ᱠᱚᱲᱟᱢ ᱠᱚᱲᱟ, ᱠᱷᱚᱲᱜᱟ᱾ ᱟᱪᱪᱷᱟ, ᱟᱹᱞᱤᱧᱟᱜ ᱪᱮᱱᱮᱞ ᱨᱮ ᱵᱚᱞᱚᱜ ᱵᱮᱱ ᱥᱮ, ᱪᱮᱱᱮᱞ ᱨᱮᱜᱮ ᱵᱷᱤᱰᱤᱭᱳ ᱯᱞᱮ ᱠᱟᱱᱟ᱾ ᱟᱹᱞᱤᱧ ᱥᱟᱶᱛᱟ ᱫᱷᱟᱨᱮ ᱵᱚᱞᱚᱜ ᱵᱮᱱ᱾ ᱞᱟᱭᱤᱵᱷ ᱠᱟᱱᱟ᱾ ᱟᱪᱪᱷᱟ, ᱚᱱᱟ ᱱᱚᱰᱮ ᱟᱹᱜᱩᱭ ᱵᱮᱱ, ᱚᱱᱟ ᱦᱟᱸᱜ ᱵᱮᱱ ᱥᱮᱭᱟᱨᱟ ᱜᱨᱩᱯ ᱨᱮ᱾ ᱱᱚᱣᱟ ᱴᱟᱜ ᱞᱤᱧ ᱥᱮᱭᱟᱨ ᱠᱟᱱᱟ᱾ ᱦᱮᱸ, ᱚᱱᱟ ᱥᱮᱭᱟᱨ ᱵᱮᱱ ᱯᱩᱨᱟᱹ᱾ ᱯᱩᱨᱟᱹ ᱜᱮ ᱟᱯᱮᱭᱟᱜ ᱪᱟᱞᱟᱜᱼᱟ᱾ ᱦᱮᱸ᱾ ᱟᱹᱞᱤᱧ ᱞᱤᱧ ᱠᱚᱱᱴᱨᱳᱞᱮᱫᱼᱟ᱾ ᱠᱟᱱᱛᱚ ᱜᱚᱢᱠᱮ, ᱥᱟᱢᱟᱝ ᱥᱮᱫ ᱠᱷᱚᱡ᱾ ᱠᱟᱱᱛᱚ ᱜᱚᱢᱠᱮ, ᱥᱩᱨ ᱧᱚᱜᱚᱜ ᱢᱮ ᱱᱟᱥᱮᱱᱟᱜ᱾ ᱠᱟᱱᱛᱚ ᱜᱚᱢᱠᱮ, ᱛᱷᱚᱲᱟ ᱥᱩᱨ ᱡᱩᱢ᱾ ᱥᱟᱢᱟᱝ ᱥᱮᱫ ᱠᱷᱚᱡ, ᱥᱟᱢᱟᱝ ᱥᱮᱫ ᱠᱷᱚᱡ᱾ ᱛᱚ, ᱥᱟᱱᱟᱢ ᱫᱤᱥᱚᱢ ᱦᱚᱲ ᱧᱮᱞ ᱧᱟᱢᱮᱫᱼᱟ ᱵᱚᱱ ᱛᱮᱦᱮᱧ ᱡᱟᱦᱟᱸ ᱥᱟᱶᱛᱟ ᱮᱱᱮᱡ ᱢᱮᱱᱟᱭᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱵᱚᱨᱫᱷᱚᱢᱟᱱ ᱯᱷᱚᱨᱤᱫᱯᱩᱨ ᱛᱷᱟᱱᱟ, ᱯᱳᱥᱴ ᱦᱩᱭᱩᱜ ᱠᱟᱱᱟ ᱵᱷᱚᱵᱚᱱ, ᱟᱹᱛᱩ ᱦᱩᱭᱩᱜ ᱠᱟᱱᱟ ᱠᱟᱱᱛᱟᱵᱮᱲᱤᱭᱟ, ᱡᱟᱦᱟᱸ ᱫᱚ ᱥᱳᱥᱟᱞ ᱢᱤᱰᱤᱭᱟ ᱨᱮᱵᱚᱱ ᱧᱮᱞ ᱟᱠᱟᱫᱮᱭᱟ, ᱡᱟᱦᱟᱸᱭ ᱢᱤᱫ ᱜᱚᱢᱠᱮ, ᱡᱟᱦᱟᱸᱭ ᱫᱚ ᱨᱚᱵᱤᱱ ᱦᱮᱢᱵᱨᱚᱢ, ᱡᱟᱦᱟᱸᱭ ᱫᱚ ᱡᱩᱠᱛᱤᱵᱟᱫᱤ ᱵᱤᱜᱽᱜᱟᱱ ᱢᱚᱧᱪᱚ ᱯᱟᱦᱴᱟ ᱥᱮᱱ ᱠᱷᱚᱱ, ᱡᱟᱦᱟᱸᱭ ᱫᱚ ᱨᱟᱭᱴᱟᱨ, ᱨᱮᱡᱤᱱᱟᱞᱤᱥᱴ, ᱥᱳᱥᱟᱞ ᱮᱠᱴᱤᱵᱷᱤᱥᱴ, ᱟᱨ ᱡᱟᱦᱟᱸᱭᱟᱜ ᱩᱯᱨᱩᱢ ᱫᱚ ᱠᱟᱱ ᱛᱟᱭᱟ Member of Science and Regionalist Association of India᱾ ᱩᱱᱤ ᱥᱟᱭᱮᱱᱥ ᱯᱟᱥᱴᱟ ᱜᱚᱢᱠᱮ ᱠᱚ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱡᱟᱦᱟᱸᱭ ᱥᱟᱹᱨᱤ ᱫᱷᱚᱨᱚᱢ ᱛᱟᱱᱛᱨᱤᱠ ᱢᱟᱱᱚᱛᱟᱱ ᱢᱚᱫᱚᱱ ᱦᱮᱢᱵᱨᱚᱢ ᱜᱚᱢᱠᱮ ᱥᱟᱶᱛᱮ ᱟᱡᱨᱮᱱ ᱥᱟᱯᱟᱵ ᱛᱤ ᱠᱚ ᱟᱛᱮ ᱛᱮᱦᱮᱧ ᱵᱚᱸᱜᱟ ᱫᱟᱲᱮ ᱩᱫᱩᱜ ᱥᱚᱫᱚᱨ ᱟᱵᱚᱱᱟᱭ, ᱡᱟᱦᱟᱸ ᱫᱚ ᱟᱵᱚ ᱵᱚᱱ ᱧᱮᱞ ᱟᱠᱟᱫᱼᱟ ᱟᱵᱚᱣᱟᱜ ᱡᱟᱦᱟᱸ ᱥᱤᱨᱡᱚᱱ ᱜᱟᱞᱢᱟᱨᱟᱣ, ᱡᱟᱦᱟᱸ ᱟᱵᱚᱣᱟᱜ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ, ᱫᱷᱟᱹᱨᱛᱤᱯᱩᱨᱤ, ᱟᱨ ᱡᱟᱦᱟᱸ ᱢᱟᱹᱱᱢᱤ ᱥᱤᱨᱡᱚᱱ, ᱟᱵᱚ ᱯᱤᱞᱪᱩ ᱜᱟᱲᱟ ᱠᱟᱱᱟ ᱵᱚᱱ, ᱢᱮᱱᱠᱷᱟᱱ ᱯᱤᱞᱪᱩ ᱦᱚᱯᱚᱱ ᱡᱚᱠᱷᱚᱱ ᱠᱷᱚᱡ ᱠᱚ ᱥᱤᱨᱡᱟᱹᱣ ᱞᱮᱱ, ᱵᱤᱨᱡᱟᱹᱣ ᱞᱮᱱ, ᱱᱚᱣᱟ ᱫᱷᱩᱲᱤ ᱫᱷᱟᱹᱨᱛᱤ ᱨᱮᱠᱚ ᱴᱩᱰᱟᱹᱝ ᱞᱮᱱ, ᱟᱨ ᱛᱮᱦᱮᱧᱟᱜ ᱰᱮᱴ ᱦᱟᱹᱵᱤᱡ ᱛᱮ ᱚᱱᱠᱟᱱᱟᱜ ᱠᱟᱹᱢᱤ ᱵᱟᱝ ᱧᱮᱞ ᱧᱟᱢ ᱟᱠᱟᱱᱟ ᱡᱮ ᱵᱚᱸᱜᱟ ᱫᱟᱲᱮ ᱱᱚᱝᱠᱟ ᱥᱳᱥᱟᱞ ᱢᱤᱰᱤᱭᱟ ᱨᱮ ᱫᱤᱥᱚᱢ ᱦᱚᱲ ᱞᱮ ᱥᱚᱫᱚᱨ ᱟᱵᱚᱱ ᱠᱟᱱᱟ ᱥᱮᱞᱮ ᱥᱚᱫᱚᱨ ᱫᱟᱲᱮ ᱠᱟᱣᱫᱟ ᱵᱚᱱ᱾ ᱢᱮᱱᱠᱷᱟᱱ ᱛᱮᱦᱮᱧ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱤᱧ ᱨᱟᱢᱞᱟᱞ ᱢᱟᱱᱰᱤ ᱱᱚᱣᱟ ᱱᱤᱭᱩᱡᱽ ᱤᱧ ᱥᱚᱫᱚᱨ ᱟᱵᱚᱱ ᱠᱟᱱᱟ, ᱱᱚᱣᱟ ᱞᱟᱹᱜᱤᱫ ᱟᱹᱰᱤ ᱜᱚᱨᱚᱵᱤᱧ ᱟᱹᱭᱠᱟᱹᱣᱮᱫᱼᱟ᱾ ᱛᱚ ᱱᱚᱣᱟ ᱨᱮᱱᱟᱜ ᱡᱟᱦᱟᱸ ᱛᱤᱱᱟᱹᱜ ᱵᱤᱪᱟᱹᱨ, ᱱᱚᱣᱟ ᱨᱮᱱᱟᱜ ᱡᱟᱦᱟᱸ ᱛᱤᱱᱟᱹᱜ ᱫᱤᱥ ᱦᱩᱫᱤᱥᱟᱱ ᱠᱟᱛᱷᱟ, ᱱᱚᱣᱟ ᱫᱤᱥᱚᱢ ᱦᱚᱲ ᱵᱚᱱ ᱛᱩᱱᱠᱷᱤ ᱛᱚᱞᱟᱥ ᱢᱟ ᱟᱨ ᱟᱵᱚᱣᱟᱜ ᱵᱤᱪᱟᱹᱨ ᱵᱚᱱ ᱥᱟᱢᱟᱝ ᱢᱟ᱾ ᱱᱤᱛᱚᱜ ᱯᱩᱨᱟᱹ ᱞᱟᱭᱤᱵᱷ ᱱᱤᱛᱚᱜ ᱧᱮᱞᱚᱜ ᱠᱟᱱᱟ ᱥᱟᱶᱛᱟ ᱮᱵᱷᱮᱱ ᱨᱮ᱾ ᱱᱚᱣᱟ ᱟᱹᱰᱤ ᱡᱟᱹᱥᱛᱤ ᱠᱟᱭᱛᱮ ᱥᱟᱱᱟᱢ ᱫᱤᱥᱚᱢ ᱦᱚᱲ ᱥᱮᱭᱟᱨ ᱢᱟᱵᱚᱱ, ᱦᱳᱣᱟᱴᱥᱮᱯ ᱜᱨᱩᱯ ᱨᱮ, ᱯᱷᱮᱥᱵᱩᱠ ᱨᱮ, ᱟᱹᱰᱤ ᱥᱟᱸᱜᱮ ᱠᱮ ᱥᱟᱸᱜᱮ ᱦᱚᱲ ᱱᱚᱣᱟ ᱟᱹᱰᱤ ᱢᱟᱨᱟᱝ ᱠᱟᱹᱢᱤ, ᱡᱟᱦᱟᱸ ᱫᱚ ᱱᱤᱛᱚᱜ ᱫᱷᱟᱹᱵᱤᱡ ᱱᱚᱣᱟ ᱢᱚᱧᱪᱚᱯᱩᱨᱤ ᱨᱮ, ᱱᱚᱣᱟ ᱫᱷᱟᱹᱨᱛᱤᱯᱩᱨᱤ ᱨᱮ, ᱱᱚᱣᱟ ᱥᱚᱨᱚᱜᱽᱯᱩᱨᱤ ᱨᱮ, ᱱᱚᱣᱟ ᱡᱟᱞᱟᱯᱩᱨᱤ ᱨᱮ ᱚᱠᱟ ᱨᱮᱦᱚᱸ ᱵᱟᱵᱚᱱ ᱧᱮᱞ ᱟᱠᱟᱫᱼᱟ, ᱡᱟᱦᱟᱸ ᱫᱚ ᱵᱚᱸᱜᱟ ᱫᱟᱲᱮ ᱯᱩᱨᱟᱹ ᱥᱳᱥᱟᱞ ᱢᱤᱰᱤᱭᱟ ᱠᱮ ᱛᱷᱨᱩ ᱧᱮᱞ ᱧᱟᱢᱚᱜᱼᱟ᱾ ᱠᱮᱢᱨᱟ ᱯᱟᱨᱥᱚᱱ ᱠᱟᱱᱛᱚ ᱦᱮᱢᱵᱨᱚᱢ ᱜᱚᱢᱠᱮ, ᱡᱩᱢ ᱠᱮ ᱥᱟᱛ ᱟᱵᱮᱱ ᱟᱵᱮᱱᱟᱜ ᱠᱟᱹᱢᱤ ᱵᱮᱱ ᱠᱟᱹᱢᱤᱭᱟ, ᱡᱟᱛᱮ ᱫᱚᱨᱥᱚᱠ ᱠᱚ ᱠᱳᱱᱳ ᱚᱥᱩᱵᱤᱫᱷᱟ ᱵᱟᱝ ᱦᱩᱭᱩᱜ ᱛᱟᱠᱚ᱾ ᱛᱚ ᱛᱮᱦᱮᱧ ᱥᱟᱹᱨᱤ ᱫᱷᱚᱨᱚᱢ ᱛᱟᱱᱛᱨᱤᱠ ᱢᱚᱫᱚᱱ ᱦᱮᱢᱵᱨᱚᱢ ᱜᱚᱢᱠᱮ ᱵᱚᱸᱜᱟ ᱫᱟᱲᱮᱭ ᱩᱫᱩᱜ ᱥᱚᱫᱚᱨ ᱟᱵᱚᱱ ᱠᱟᱱᱟ᱾ ᱫᱤᱥᱚᱢ ᱡᱟᱠ ᱨᱮᱱ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱟᱸᱡᱚᱢ ᱥᱟᱸᱜᱮ ᱢᱟᱵᱚᱱ᱾ ᱛᱮᱦᱮᱧᱟᱜ ᱡᱟᱦᱟᱸ ᱯᱞᱮᱥ ᱠᱟᱱᱟ, ᱳᱭᱮᱥᱴ ᱵᱮᱝᱜᱚᱞ ᱯᱚᱱᱚᱛ, ᱯᱚᱥᱪᱤᱢ ᱵᱚᱨᱫᱷᱚᱢᱟᱱ, ᱯᱷᱚᱨᱤᱫᱯᱩᱨ ᱛᱷᱟᱱᱟ ᱨᱮᱱᱟᱜ ᱫᱷᱚᱵᱚᱱ ᱯᱳᱥᱴ, ᱟᱛᱳ ᱦᱩᱭᱩᱜ ᱠᱟᱱᱟ ᱠᱟᱴᱟᱵᱮᱲᱤᱭᱟ᱾ ᱟᱨ ᱱᱚᱰᱮ ᱥᱮᱴᱮᱨ ᱢᱮᱱᱟᱭᱟ ᱟᱵᱚ ᱵᱤᱜᱽᱜᱟᱱ ᱡᱩᱠᱛᱤ ᱢᱚᱧᱪᱚ ᱯᱟᱦᱴᱟ ᱥᱮᱱ ᱠᱷᱚᱱ ᱥᱮ Member of Science and Regionalist ᱮᱥᱳᱥᱤᱭᱮᱥᱚᱱ ᱚᱯᱷ ᱤᱱᱰᱤᱭᱟ ᱯᱟᱦᱴᱟ ᱥᱮᱱ ᱠᱷᱚᱱ ᱨᱚᱵᱤᱱ ᱦᱮᱢᱵᱨᱚᱢ ᱜᱚᱢᱠᱮ, ᱡᱟᱦᱟᱸᱭᱟᱜ ᱩᱯᱨᱩᱢ ᱫᱚᱵᱚᱱ ᱵᱟᱲᱟᱭ ᱟᱠᱟᱫᱼᱟ ᱨᱟᱭᱴᱟᱨ, ᱨᱮᱡᱤᱱᱟᱞᱤᱥᱴ, ᱥᱳᱥᱟᱞ ᱮᱠᱴᱤᱵᱷᱤᱥᱴ, ᱟᱭᱢᱟ ᱜᱟᱱ ᱠᱚᱱᱴᱨᱳᱵᱷᱟᱨᱥᱤ ᱛᱟᱞᱟᱛᱮ ᱟᱭᱟᱜ ᱠᱟᱹᱢᱤ ᱠᱚᱭ ᱞᱟᱦᱟ ᱤᱫᱤᱭᱮᱫᱼᱟ᱾ ᱟᱹᱰᱤ ᱜᱟᱱ ᱦᱚᱲ ᱠᱚ ᱥᱟᱯᱳᱨᱴ ᱮ ᱠᱟᱱᱟ, ᱟᱹᱰᱤ ᱜᱟᱱ ᱦᱚᱲ ᱠᱚ ᱵᱤᱨᱳᱫᱷ ᱮ ᱠᱟᱱᱟ, ᱢᱮᱱᱠᱷᱟᱱ ᱱᱩᱭ ᱜᱚᱢᱠᱮᱭᱟᱜ ᱠᱩᱨᱩᱢᱩᱴᱩ ᱛᱮᱜᱮ, ᱱᱩᱠᱩ ᱵᱤᱜᱽᱜᱟᱱ ᱢᱚᱧᱪᱚᱣᱟᱜ ᱠᱩᱨᱩᱢᱩᱴᱩ ᱛᱮᱜᱮ, ᱫᱩ ᱫᱮᱞᱟ ᱛᱮᱜᱮ ᱛᱮᱦᱮᱧ ᱧᱮᱧᱟᱢᱮᱫᱼᱟ ᱵᱚᱱ ᱯᱩᱨᱟᱹ ᱞᱟᱭᱤᱵᱷ ᱴᱮᱞᱤᱠᱟᱥᱴ ᱪᱟᱹᱞᱩᱜ ᱠᱟᱱᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ᱾ ᱟᱹᱰᱤ ᱥᱟᱸᱜᱮ ᱠᱮ ᱥᱟᱸᱜᱮ ᱱᱚᱣᱟ ᱵᱚᱱ ᱥᱮᱭᱟᱨ ᱢᱟ ᱥᱳᱥᱟᱞ ᱢᱤᱰᱤᱭᱟ ᱨᱮ, ᱤᱭᱩᱴᱤᱭᱩᱵ ᱡᱟᱦᱟᱸ ᱚᱸᱰᱮ ᱦᱟᱸᱜ ᱥᱮᱭᱟᱨ ᱚᱯᱥᱮᱱ ᱢᱮᱱᱟᱜᱼᱟ, ᱟᱵᱚ ᱚᱱᱟ ᱡᱟᱦᱟᱸ ᱦᱳᱣᱟᱴᱥᱮᱯ ᱨᱮᱦᱚᱸ ᱵᱚᱱ ᱥᱮᱭᱟᱨ ᱠᱟᱜ ᱢᱟ, ᱥᱟᱸᱜᱮ ᱜᱨᱩᱯ ᱨᱮ, ᱥᱟᱸᱜᱮ ᱯᱷᱮᱥᱵᱩᱠ ᱯᱮᱡᱽ ᱨᱮ, ᱟᱨ ᱡᱟᱦᱟᱸ ᱚᱱᱠᱟ ᱡᱟᱦᱟᱱᱟᱜ ᱜᱮ ᱜᱨᱩᱯ ᱢᱮᱱᱟᱜᱼᱟ, ᱥᱟᱸᱜᱮ ᱵᱚᱱ ᱥᱮᱭᱟᱨ ᱢᱟ᱾ ᱠᱟᱨᱚᱱ ᱱᱚᱣᱟ ᱡᱟᱦᱟᱸ ᱠᱟᱹᱢᱤ ᱦᱚᱨᱟ, ᱱᱚᱣᱟ ᱫᱚ ᱱᱤᱛᱚᱜ ᱫᱷᱟᱹᱵᱤᱡ ᱯᱤᱞᱪᱩ ᱦᱟᱲᱟᱢ ᱡᱚᱱᱚᱢ ᱠᱷᱚᱱᱟᱜ ᱱᱤᱛᱚᱜ ᱫᱷᱟᱹᱵᱤᱡ ᱚᱠᱚᱭ ᱦᱚᱸ ᱟᱹᱣᱨᱤ ᱠᱚ ᱧᱮᱞᱟ ᱪᱮᱫ ᱞᱮᱠᱟᱱᱟᱜ ᱵᱚᱸᱜᱟ ᱫᱟᱲᱮ ᱥᱳᱥᱟᱞ ᱢᱤᱰᱤᱭᱟ ᱨᱮ ᱥᱟᱹᱨᱤᱜᱮ ᱟᱵᱚ ᱵᱚᱱ ᱧᱮᱞ ᱟᱠᱟᱫᱼᱟ᱾ ᱵᱚᱸᱜᱟ ᱵᱩᱨᱩ, ᱟᱵᱚᱣᱟᱜ ᱫᱷᱚᱨᱚᱢ ᱛᱷᱟᱱ, ᱯᱩᱱᱟᱹᱭ ᱛᱷᱟᱱ, ᱟᱵᱚᱣᱟᱜ ᱩᱯᱨᱩᱢ ᱢᱮᱱᱟᱜ ᱛᱟᱵᱚᱱᱟ, ᱟᱵᱚᱣᱟᱜ ᱟᱭᱰᱮᱱᱴᱤᱴᱤ ᱢᱮᱱᱟᱜᱼᱟ᱾ ᱢᱮᱱᱠᱷᱟᱱ ᱥᱟᱹᱨᱤᱜᱮ ᱟᱵᱚᱨᱮᱱ ᱵᱚᱸᱜᱟ ᱵᱩᱨᱩ ᱟᱨᱚ ᱠᱚ ᱢᱮᱱᱟ ᱱᱟᱯᱟᱭ ᱵᱚᱸᱜᱟ, ᱟᱨᱚ ᱠᱚ ᱢᱮᱱᱟ ᱵᱟᱹᱲᱤᱡ ᱵᱚᱸᱜᱟ, ᱱᱟᱯᱟᱭ ᱵᱚᱸᱜᱟ ᱟᱨ ᱵᱟᱹᱲᱤᱡ ᱵᱚᱸᱜᱟ ᱱᱚᱝᱠᱟ ᱠᱚ ᱢᱮᱱ ᱛᱟᱵᱚᱱ ᱜᱮᱭᱟ᱾ ᱢᱮᱱᱠᱷᱟᱱ ᱛᱮᱦᱮᱧ ᱡᱟᱦᱟᱸᱭ ᱵᱚᱸᱜᱟ ᱵᱩᱨᱩ ᱫᱟᱲᱮ ᱩᱫᱩᱜ ᱛᱟᱵᱚᱱᱟ, ᱢᱚᱫᱚᱱ ᱦᱮᱢᱵᱨᱚᱢ ᱜᱚᱢᱠᱮ, ᱚᱠᱟᱴᱟᱜ ᱫᱟᱲᱮ ᱧᱮᱞ ᱥᱟᱸᱜᱮᱭᱟ᱾ ᱟᱨ ᱚᱱᱟ ᱥᱟᱶᱛᱮ ᱱᱚᱰᱮ ᱢᱮᱱᱟᱭᱟ ᱟᱵᱚᱨᱮᱱ ᱢᱤᱫ ᱫᱤᱫᱤ ᱪᱟᱢᱯᱟ ᱴᱩᱰᱩ, ᱢᱤᱫ ᱛᱤᱨᱞᱟᱹ ᱠᱟᱱᱟᱭ ᱪᱟᱢᱯᱟ ᱴᱩᱰᱩ᱾ ᱱᱩᱭ ᱦᱚᱸ ᱢᱚᱫᱚᱱ ᱦᱮᱢᱵᱨᱚᱢᱟᱜ ᱴᱤᱢ ᱞᱮᱠᱟᱛᱮᱭ ᱥᱮᱴᱮᱨ ᱟᱠᱟᱱᱟ᱾ ᱠᱟᱱᱛᱚ ᱦᱮᱢᱵᱨᱚᱢ ᱜᱚᱢᱠᱮ, ᱠᱮᱢᱨᱟ ᱯᱟᱨᱥᱮᱱ, ᱟᱵᱤᱱᱟᱜ ᱞᱟᱭᱤᱴ ᱠᱟᱹᱴᱤᱡ ᱵᱮᱱ ᱴᱷᱤᱠᱟ, ᱟᱵᱤᱱᱟᱜ ᱞᱟᱭᱤᱴ ᱠᱟᱹᱴᱤᱡ ᱵᱮᱱ ᱴᱷᱤᱠᱟ, ᱦᱚᱭᱛᱳ ᱡᱩᱢ ᱫᱟᱲᱮᱭᱟᱜᱼᱟ ᱵᱮᱱ᱾ ᱟᱨ ᱥᱟᱭᱤᱰ ᱨᱮ ᱡᱟᱦᱟᱸᱭ ᱵᱟᱨᱭᱟ ᱟᱨᱚ ᱢᱮᱱᱟᱜ ᱠᱤᱱ ᱛᱟᱭᱟ, ᱩᱱᱠᱤᱱ ᱥᱮᱱ ᱦᱚᱸ ᱠᱮᱢᱮᱨᱟ ᱤᱫᱤ ᱵᱮᱱ᱾ ᱟᱨ ᱛᱮᱦᱮᱧ ᱟᱹᱰᱤ ᱫᱩᱠ ᱥᱟᱛᱞᱟᱜ ᱥᱟᱶᱛᱟ ᱮᱵᱷᱮᱱᱮ ᱵᱟᱲᱟᱭ ᱦᱚᱪᱚᱭᱮᱫ ᱯᱮᱭᱟ, ᱱᱚᱣᱟ ᱡᱟᱦᱟᱸ ᱢᱚᱭᱫᱟᱱ, ᱟᱹᱰᱤ ᱢᱟᱨᱟᱝ ᱢᱚᱭᱫᱟᱱ ᱠᱟᱱᱟ, ᱢᱮᱱᱠᱷᱟᱱ ᱱᱚᱰᱮ ᱫᱤᱥᱚᱢ ᱦᱚᱲ ᱵᱟᱝ ᱠᱚ ᱥᱮᱴᱮᱨ ᱫᱟᱲᱮ ᱠᱟᱣᱜᱼᱟ ᱱᱮᱣᱛᱟ ᱜᱤᱨᱟᱹ ᱵᱟᱝ ᱧᱟᱢ ᱠᱟᱨᱚᱱ ᱛᱮ᱾ ᱪᱮᱫᱟᱜ ᱥᱮ ᱱᱚᱣᱟ ᱡᱟᱦᱟᱸ ᱵᱚᱸᱜᱟ ᱫᱟᱲᱮ ᱟᱨ ᱵᱤᱜᱽᱜᱟᱱᱟᱜ ᱡᱟᱦᱟᱸ ᱢᱤᱫᱴᱮᱱ ᱞᱟᱹᱲᱦᱟᱹᱭ, ᱥᱟᱹᱨᱤᱜᱮ ᱵᱤᱜᱽᱜᱟᱱ ᱵᱚᱸᱜᱟ ᱫᱟᱲᱮ ᱪᱮᱫ ᱱᱚᱡᱚᱨ ᱛᱮ ᱧᱮᱞᱮᱜᱼᱟ ᱟᱨ ᱚᱠᱟ ᱞᱮᱠᱟ ᱜᱮ ᱵᱚᱸᱜᱟ ᱫᱟᱲᱮ ᱠᱟᱱᱟ᱾ ᱡᱩᱫᱤ ᱱᱚᱣᱟ ᱫᱤᱥᱚᱢ ᱦᱚᱲ ᱞᱟᱦᱟ ᱛᱮᱠᱚ ᱵᱟᱲᱟᱭ ᱠᱮᱭᱟ ᱦᱩᱱᱟᱹᱝ, ᱱᱚᱣᱟ ᱡᱟᱦᱟᱸ ᱢᱚᱭᱫᱟᱱ ᱫᱚ ᱯᱩᱨᱟᱹᱴᱟ ᱯᱮᱨᱮᱡ ᱪᱟᱵᱟ ᱠᱚᱜᱼᱟ᱾ ᱚᱱᱟ ᱠᱷᱟᱹᱛᱤᱨ ᱯᱨᱚᱥᱟᱥᱚᱱ ᱵᱟᱲᱟᱭ ᱦᱚᱪᱚ ᱟᱠᱟᱫ ᱟᱠᱚ ᱟᱠᱚᱣᱟᱜ ᱞᱚ ᱮᱱᱰ ᱚᱨᱰᱟᱨ ᱛᱟᱞᱟᱛᱮ ᱥᱟᱸᱜᱮ ᱦᱚᱲ, ᱥᱟᱸᱜᱮ ᱜᱮᱫᱟᱨᱤᱝ ᱵᱟᱝ ᱦᱩᱭᱩᱜ ᱢᱟ, ᱚᱱᱟ ᱠᱟᱨᱚᱱ ᱛᱮ ᱱᱚᱰᱮ ᱱᱮᱣᱛᱟ ᱜᱤᱨᱟᱹ ᱵᱟᱝ ᱮᱢ ᱦᱩᱭ ᱟᱠᱟᱱᱟ᱾ ᱫᱟᱱᱟᱝ ᱨᱮᱜᱮ ᱞᱮ ᱫᱚᱦᱚ ᱟᱠᱟᱫ ᱯᱮᱭᱟ, ᱢᱮᱱᱠᱷᱟᱱ ᱱᱤᱛᱚᱜ ᱟᱹᱰᱤ ᱩᱥᱟᱹᱨᱟ ᱱᱚᱣᱟ ᱤᱭᱩᱴᱤᱭᱩᱵ ᱪᱮᱱᱮᱞ ᱨᱮ ᱵᱚᱞᱚᱜ ᱛᱟᱵᱚᱱ ᱯᱮ ᱟᱨ ᱵᱷᱤᱰᱤᱭᱳ ᱧᱮᱞ ᱛᱟᱵᱚᱱ ᱯᱮ᱾ ᱪᱚᱞᱚ ᱠᱚᱱᱴᱤᱱᱤᱭᱩ᱾ ᱠᱟᱱᱛᱚ ᱜᱚᱝᱠᱮ, ᱱᱚᱣᱟ ᱥᱟᱜ ᱯᱟᱥᱴᱟ ᱠᱷᱚᱱ ᱵᱮᱱ ᱦᱤᱡᱩᱜᱼᱟ, ᱱᱚᱣᱟ ᱥᱟᱜ ᱠᱷᱚᱱᱟᱜ ᱠᱟᱱᱛᱚ ᱜᱚᱝᱠᱮ᱾ ᱠᱟᱱᱛᱚ ᱜᱚᱝᱠᱮ, ᱱᱚᱣᱟ ᱥᱟᱜ ᱯᱟᱥᱴᱟ ᱠᱷᱚᱱ ᱵᱮᱱ ᱦᱤᱡᱩᱜ ᱞᱮᱱᱠᱷᱟᱱ ᱞᱟᱭᱤᱴ ᱧᱮᱞᱚᱜᱼᱟ, ᱞᱟᱭᱤᱴ ᱫᱚ ᱪᱟᱸᱫᱚ ᱵᱚᱸᱜᱟ ᱱᱚᱣᱟ ᱥᱟᱜ ᱨᱮ ᱢᱮᱱᱟᱭᱟ᱾ ᱟᱵᱮᱱ ᱥᱟᱢᱟᱝ ᱥᱮᱫ ᱛᱟᱦᱮᱱ ᱵᱮᱱ᱾ ᱠᱮᱢᱨᱟ ᱯᱟᱨᱥᱚᱱ ᱠᱟᱱᱛᱚ ᱦᱮᱢᱵᱨᱚᱢ ᱜᱚᱝᱠᱮ ᱟᱵᱚᱣᱟᱜ ᱥᱟᱢᱟᱝ ᱨᱮ ᱢᱮᱱᱟᱭᱟ᱾ ᱛᱮᱦᱮᱧᱟᱜ ᱜᱨᱟᱣᱩᱱᱰ ᱡᱤᱨᱳ ᱨᱤᱯᱳᱨᱴ ᱥᱟᱶᱛᱟ ᱮᱵᱷᱮᱱᱮ ᱥᱚᱫᱚᱨ ᱟᱵᱚᱱ ᱠᱟᱱᱟ, ᱯᱩᱨᱟᱹ ᱚᱱ ᱠᱮᱢᱮᱨᱟ ᱞᱟᱭᱤᱵᱷ ᱴᱮᱞᱤᱠᱟᱥᱴ᱾ ᱱᱤᱛᱚᱜ ᱡᱟᱦᱟᱸ ᱱᱚᱰᱮ ᱦᱩᱭᱩᱜ ᱠᱟᱱᱟ, ᱚᱱᱟ ᱜᱮᱯᱮ ᱧᱮᱞ ᱧᱟᱢᱮᱜᱼᱟ᱾ ᱠᱩᱨᱩᱢᱩᱴᱩ ᱨᱮ ᱡᱟᱦᱟᱸᱭ ᱦᱚᱛᱮᱡ ᱛᱮ ᱦᱩᱭ ᱫᱟᱲᱮ ᱠᱟᱣᱜᱼᱟ, ᱵᱤᱜᱽᱜᱟᱱ ᱡᱩᱠᱛᱤ ᱢᱚᱧᱪᱚ ᱯᱟᱦᱴᱟ ᱥᱮᱱ ᱠᱷᱚᱱ ᱥᱮ Member of Science and Regionalist Association of India ᱨᱮᱱ ᱡᱟᱦᱟᱸᱭ ᱠᱟᱹᱢᱤᱭᱟᱹ ᱠᱟᱱᱟᱭ ᱢᱟᱱᱚᱛᱟᱱ ᱨᱚᱵᱤᱱ ᱦᱮᱢᱵᱨᱚᱢ ᱜᱚᱝᱠᱮ, ᱚᱱᱟ ᱥᱟᱶ ᱥᱟᱶᱛᱮ ᱟᱡᱨᱮᱱ ᱡᱟᱦᱟᱸᱭ ᱢᱮᱱᱟᱜ ᱠᱚᱜᱮᱭᱟ, ᱱᱚᱰᱮ ᱠᱚ ᱥᱮᱴᱮᱨ ᱟᱠᱟᱱᱟ ᱛᱩᱞᱥᱤᱫᱟᱥ ᱥᱚᱨᱮᱱ, ᱡᱟᱦᱟᱸᱭ ᱫᱚ ᱯᱩᱨᱩᱞᱤᱭᱟᱹ ᱠᱷᱚᱱᱟᱜ, ᱟᱨ ᱚᱱᱠᱟ ᱞᱮᱠᱟᱛᱮ ᱱᱚᱰᱮ ᱟᱨᱦᱚᱸ ᱟᱡᱨᱮᱱ ᱢᱮᱱᱟᱜ ᱠᱚᱣᱟ, ᱡᱟᱦᱟᱸᱭ ᱫᱚ ᱨᱚᱵᱤᱱ ᱢᱟᱱᱰᱤ ᱜᱚᱝᱠᱮ, ᱱᱩᱭ ᱦᱚᱸ ᱦᱩᱜᱽᱞᱤ ᱰᱤᱥᱴᱨᱤᱠᱴ ᱠᱷᱚᱱᱟᱜ, ᱟᱨ ᱢᱤᱫ ᱢᱮᱱᱟᱭ ᱛᱟᱠᱚᱣᱟ ᱟᱠᱚᱨᱮᱱ ᱥᱚᱧᱡᱚᱭ ᱦᱮᱢᱵᱨᱚᱢ, ᱱᱩᱭ ᱦᱚᱸ ᱯᱩᱨᱩᱞᱤᱭᱟᱹ ᱠᱷᱚᱱᱟᱜ᱾ ᱛᱚ ᱱᱚᱰᱮ ᱨᱚᱵᱤᱱ ᱦᱮᱢᱵᱨᱚᱢ ᱜᱚᱝᱠᱮ ᱱᱟᱥᱮᱱᱟᱜ ᱵᱟᱨ ᱠᱟᱛᱷᱟ ᱨᱚᱲ ᱞᱟᱹᱜᱤᱫ ᱞᱤᱧ ᱱᱮᱦᱚᱨᱟᱭᱟ, ᱡᱟᱦᱟᱸ ᱠᱷᱟᱹᱛᱤᱨ ᱛᱮᱦᱮᱧ ᱱᱚᱣᱟ ᱡᱟᱭᱜᱟ ᱨᱮ ᱦᱚᱲ ᱪᱮᱫᱟᱜ ᱵᱟᱠᱚ ᱥᱮᱴᱮᱨ ᱫᱟᱲᱮᱭᱟᱫᱟ᱾ ᱠᱟᱱᱛᱚ ᱜᱚᱝᱠᱮ ᱨᱮ ᱯᱩᱨᱟᱹ ᱠᱮᱢᱮᱨᱟ ᱨᱮᱱᱟᱜ ᱡᱮᱱᱚ ᱯᱨᱚᱵᱞᱮᱢ ᱵᱟᱝ ᱦᱩᱭᱩᱜ, ᱢᱚᱫᱚᱱ ᱦᱮᱢᱵᱨᱚᱢ ᱜᱚᱝᱠᱮ ᱴᱷᱮᱱ ᱡᱟᱹᱥᱛᱤ ᱯᱷᱳᱠᱟᱥ ᱵᱮᱱ ᱫᱚᱦᱚᱭᱟ᱾ ᱛᱚ ᱨᱚᱵᱤᱱ ᱦᱮᱢᱵᱨᱚᱢ ᱜᱚᱝᱠᱮ, ᱟᱭᱢᱟ ᱥᱟᱨᱦᱟᱣ ᱥᱟᱶᱛᱟ ᱮᱵᱷᱮᱱ ᱠᱷᱚᱱ ᱟᱛᱟᱝ ᱫᱟᱨᱟᱢ, ᱟᱨ ᱢᱟ ᱟᱵᱮᱱᱟᱜ ᱛᱷᱚᱲᱟ ᱠᱟᱛᱷᱟ ᱵᱮᱱ ᱫᱚᱦᱚᱭᱟ᱾ ᱦᱳᱭ, ᱯᱩᱭᱞᱩ ᱨᱮ ᱥᱟᱨᱦᱟᱣ ᱥᱟᱶᱛᱟ ᱮᱵᱷᱮᱱ ᱨᱟᱢᱞᱟᱞ ᱢᱟᱨᱰᱤ ᱵᱟᱹᱵᱩ, ᱟᱹᱰᱤ ᱟᱹᱰᱤ ᱥᱟᱨᱦᱟᱣ᱾ ᱢᱤᱫ ᱠᱚᱞ ᱛᱮ ᱡᱟᱦᱟᱸ ᱛᱤᱨᱮ ᱱᱚᱣᱟ ᱠᱟᱛᱷᱟᱧ ᱞᱟᱹᱭ ᱠᱮᱜᱼᱟ ᱡᱮ ᱱᱚᱝᱠᱟᱱᱟᱜ ᱢᱤᱫᱴᱮᱱ ᱥᱟᱛᱟᱢ ᱫᱚᱦᱚ ᱦᱩᱭ ᱟᱠᱟᱱᱟ, ᱟᱨ ᱚᱱᱟ ᱠᱷᱟᱹᱛᱤᱨ ᱟᱸᱡᱚᱢ ᱥᱟᱶ ᱛᱮᱜᱮ ᱞᱟᱹᱭᱮᱜᱼᱟᱭ ᱵᱟᱝ ᱮᱠᱟᱞ ᱜᱮ ᱪᱟᱞᱟᱜ ᱦᱩᱭᱩᱜᱼᱟ, ᱥᱟᱶᱛᱟ ᱮᱵᱷᱮᱱ ᱠᱟᱹᱢᱤ ᱞᱮᱛᱟᱲ ᱜᱮ ᱤᱧ ᱡᱟᱦᱟᱸᱧ ᱜᱚᱜ ᱟᱠᱟᱫ ᱟᱺᱜᱤᱵᱷᱟᱨ ᱱᱚᱣᱟ ᱜᱮ ᱞᱮᱛᱟᱲ ᱤᱫᱤ ᱦᱩᱭᱩᱜ ᱛᱤᱧᱟ᱾ ᱟᱹᱰᱤ ᱨᱟᱹᱥᱠᱟᱹᱧ ᱵᱩᱡᱷᱟᱹᱣ ᱞᱮᱜᱼᱟ ᱱᱚᱣᱟ ᱠᱟᱛᱷᱟ ᱟᱸᱡᱚᱢ ᱠᱟᱛᱮ ᱡᱟᱦᱟᱸ ᱜᱮ᱾ ᱟᱨ ᱛᱮᱦᱮᱧ ᱡᱟᱦᱟᱸ ᱟᱵᱚ ᱱᱚᱣᱟ ᱠᱟᱹᱢᱤ ᱦᱚᱨᱟ ᱡᱟᱦᱟᱸ ᱵᱚ ᱧᱮᱞᱮᱜᱼᱟ, ᱱᱚᱣᱟ ᱟᱵᱚ ᱵᱚ ᱩᱭᱦᱟᱹᱨ ᱵᱟᱲᱟᱭᱮᱫ ᱛᱟᱦᱮᱱᱟ ᱡᱮ ᱟᱹᱰᱤ ᱡᱚᱜᱽᱢᱚᱜᱽ ᱥᱟᱞᱟᱜ ᱟᱹᱰᱤ ᱥᱟᱸᱜᱮ ᱫᱤᱥᱚᱢ ᱦᱚᱲ, ᱟᱹᱰᱤ ᱥᱟᱸᱜᱮ ᱫᱤᱥᱚᱢ ᱦᱚᱲ ᱥᱟᱞᱟᱜ, ᱫᱤᱥᱚᱢ ᱦᱚᱲ ᱛᱟᱞᱟ ᱨᱮᱵᱚ ᱠᱟᱹᱢᱤᱭᱟ ᱢᱮᱱᱛᱮ᱾ ᱢᱮᱱᱠᱷᱟᱱ ᱟᱞᱮ ᱯᱨᱚᱯᱟᱨᱞᱤ ᱡᱟᱦᱟᱸ ᱠᱟᱜᱚᱡᱽ ᱥᱟᱠᱟᱢ ᱠᱟᱱᱟ, ᱱᱚᱣᱟ ᱠᱚ ᱮᱢ ᱛᱩᱞᱩᱡ ᱦᱚᱸ ᱥᱟᱶᱛᱟ, ᱢᱟᱱᱮ ᱯᱩᱞᱤᱥ ᱯᱨᱚᱥᱟᱥᱚᱱ ᱪᱤᱠᱟᱹ ᱠᱮᱜᱼᱟ ᱠᱚ, ᱚᱱᱟ ᱨᱮᱱᱟᱜ ᱯᱟᱨᱢᱤᱥᱚᱱ ᱮᱢ ᱜᱮ ᱵᱟᱠᱚ ᱮᱢᱟᱜ ᱵᱚᱱᱟ᱾ ᱛᱚ ᱚᱱᱟ ᱠᱷᱟᱹᱛᱤᱨ ᱛᱮ ᱦᱩᱭᱱᱟ ᱪᱮᱫ, ᱫᱤᱥᱚᱢ ᱨᱮᱱ ᱦᱚᱲ ᱚᱱᱟ ᱡᱟᱦᱟᱸ ᱡᱚᱜᱢᱚᱜ ᱠᱟᱛᱮ ᱵᱚ ᱢᱮᱱᱮᱫ ᱛᱟᱦᱮᱱᱟ, ᱚᱱᱟ ᱵᱟᱝ ᱦᱩᱭ ᱫᱟᱲᱮᱭᱟᱜᱼᱟ᱾ ᱟᱨ ᱟᱵᱚ ᱵᱚ ᱠᱩᱨᱩᱢᱩᱴᱩ ᱞᱮᱫ ᱜᱮᱭᱟ, ᱚᱱᱟ ᱨᱮᱱᱟᱜ ᱯᱨᱚᱢᱟᱱ ᱟᱵᱚ ᱴᱷᱮᱱ ᱢᱮᱱᱟᱜᱼᱟ᱾ ᱚᱱᱟ ᱦᱟᱸᱜ ᱡᱟᱦᱟᱸ ᱠᱟᱜᱚᱡᱽ ᱥᱟᱠᱟᱢ ᱠᱚ ᱢᱮᱱᱟᱜᱼᱟ, ᱱᱚᱣᱟ ᱟᱵᱚ ᱴᱷᱮᱱ ᱢᱮᱱᱟᱜᱼᱟ ᱡᱮ ᱟᱞᱮ ᱯᱨᱚᱯᱟᱨᱞᱤ ᱡᱟᱦᱟᱸ ᱯᱮᱯᱟᱨᱥ ᱞᱟᱹᱠᱛᱤ ᱠᱟᱱᱟ, ᱯᱨᱚᱯᱟᱨᱞᱤ ᱡᱟᱦᱟᱸ ᱞᱤᱝᱠ, ᱡᱟᱦᱟᱸ ᱛᱷᱨᱩ ᱛᱮ ᱟᱞᱮ ᱛᱟᱲᱟᱢ ᱞᱮᱜᱼᱟ, ᱩᱱᱟᱹᱜ ᱮᱢ ᱵᱟᱲᱟ ᱠᱟᱛᱮ ᱦᱚᱸ ᱯᱨᱚᱥᱟᱥᱚᱱ ᱪᱮᱛᱟᱱ ᱨᱮ ᱱᱚᱣᱟ ᱤᱧ ᱠᱩᱠᱞᱤᱧ ᱫᱚᱦᱚᱭᱟ ᱡᱮ ᱮᱴᱟᱜ ᱮᱴᱟᱜ ᱡᱟᱦᱟᱸ ᱠᱚ ᱯᱨᱳᱜᱨᱟᱢ ᱛᱟᱦᱮᱱ ᱠᱟᱱᱟ, ᱡᱟᱦᱟᱸ ᱫᱚ ᱟᱹᱰᱤ ᱞᱮᱠᱟᱱᱟᱜ ᱠᱚ ᱛᱟᱦᱮᱱ ᱠᱟᱱᱟ, ᱦᱮᱸ, ᱥᱮᱪᱮᱫ ᱧᱟᱢᱟᱜ, ᱵᱤᱱ ᱧᱟᱢᱟᱜ, ᱡᱟᱦᱟᱸ ᱞᱮᱠᱟᱱᱟᱜ ᱜᱮ ᱛᱟᱦᱮᱱ ᱠᱟᱱᱟ, ᱢᱮᱱᱠᱷᱟᱱ ᱟᱯᱱᱟᱨ ᱡᱟᱦᱟᱸ ᱛᱟᱦᱮᱱᱟ, ᱱᱚᱝᱠᱟᱱᱟᱜ ᱢᱤᱫᱴᱮᱱ ᱥᱟᱶᱛᱟ ᱮᱵᱷᱮᱱ ᱞᱮᱠᱟᱱᱟᱜ ᱡᱟᱦᱟᱸ ᱠᱟᱹᱢᱤ ᱦᱚᱨᱟ ᱥᱟᱯᱲᱟᱣ ᱦᱩᱭ ᱞᱮᱱᱟ, ᱱᱚᱣᱟ ᱨᱮ ᱯᱨᱚᱥᱟᱥᱚᱱ ᱪᱮᱫᱟᱜ ᱵᱟᱭ ᱮᱢ ᱞᱮᱱᱟ, ᱱᱚᱣᱟ ᱟᱵᱚ ᱵᱩᱡᱷᱟᱹᱣ ᱞᱟᱜᱟᱣ ᱵᱚᱱᱟ ᱡᱮ ᱯᱨᱚᱥᱟᱥᱚᱱᱟᱜ ᱪᱮᱫ ᱚᱱᱠᱟᱱᱟᱜ ᱮᱴᱠᱮᱴᱚᱬᱮ ᱦᱩᱭ ᱜᱚᱫ ᱮᱱᱟ, ᱪᱮᱫ ᱵᱚᱛᱚᱨ ᱮᱱᱟ ᱠᱚ, ᱡᱮ ᱚᱱᱟ ᱨᱮᱱᱟᱜ ᱯᱟᱨᱢᱤᱥᱚᱱ ᱵᱟᱠᱚ ᱮᱢ ᱞᱮᱱᱟ ᱠᱚ᱾ ᱛᱚ ᱱᱚᱣᱟ ᱠᱩᱠᱞᱤ ᱤᱧ ᱯᱟᱦᱴᱟ ᱥᱮᱫ ᱠᱷᱚᱱ ᱛᱟᱦᱮᱸᱭᱮᱱᱟ, ᱡᱟᱦᱟᱸ ᱠᱷᱟᱹᱛᱤᱨ ᱥᱟᱱᱛᱚ ᱦᱮᱢᱵᱨᱚᱢ ᱜᱚᱢᱠᱮ, ᱥᱟᱢᱟᱝ ᱠᱷᱚᱱᱟᱜ ᱯᱩᱨᱟᱹ ᱡᱩᱢ, ᱥᱟᱢᱟᱝ ᱠᱷᱚᱱᱟᱜ ᱡᱟᱦᱟᱸ ᱡᱩᱢ, ᱡᱟᱦᱟᱸ ᱟᱡ ᱯᱚᱭᱥᱟ ᱧᱮᱞᱚᱜ ᱠᱟᱱ ᱛᱟᱭᱟ ᱢᱚᱞᱚᱝ ᱨᱮ, ᱡᱟᱛᱮ ᱧᱮᱞᱚᱜ ᱢᱟ, ᱥᱟᱢᱟᱝᱚᱜ ᱢᱮ, ᱥᱟᱢᱟᱝᱚᱜ ᱢᱮ᱾ ᱠᱟᱱᱛᱚ ᱦᱮᱢᱵᱨᱚᱢ ᱜᱚᱢᱠᱮ, ᱱᱩᱭ ᱵᱟᱝ ᱠᱞᱤᱭᱟᱨᱚᱜ ᱠᱟᱱᱟ, ᱪᱮᱫ ᱠᱟᱱᱟ? ᱥᱟᱢᱟᱝ ᱨᱮ ᱛᱟᱦᱮᱱ ᱵᱮᱱ ᱟᱵᱮᱱ ᱯᱩᱨᱟᱹ᱾ ᱛᱚ ᱡᱟᱦᱟᱸ ᱠᱟᱱ ᱜᱮ, ᱛᱚ ᱚᱱᱟᱜᱮ ᱟᱭᱟᱜ ᱥᱟᱢᱟᱝ ᱟᱞᱮ ᱯᱨᱚᱯᱟᱨᱞᱤ ᱚᱱᱟᱛᱮ ᱯᱮᱯᱟᱨ ᱠᱚ ᱠᱟᱛᱮ ᱨᱮᱦᱚᱸ ᱟᱞᱮ ᱚᱱᱟ ᱵᱟᱝᱞᱮ ᱫᱟᱲᱮᱭᱟᱫᱟ᱾ ᱛᱚ ᱱᱚᱣᱟ ᱞᱟᱹᱜᱤᱫ ᱟᱞᱮ ᱫᱤᱥᱚᱢ ᱦᱚᱲ ᱴᱷᱮᱱ ᱡᱟᱦᱟᱸ ᱛᱟᱦᱮᱸ ᱞᱮᱱᱟ, ᱩᱱᱠᱩᱣᱟᱜ ᱟᱥ ᱠᱩᱠᱢᱩ ᱛᱟᱦᱮᱸ ᱞᱮᱱᱟ ᱡᱮ ᱱᱚᱝᱠᱟᱱᱟᱜ ᱢᱤᱫᱴᱮᱱ ᱠᱟᱹᱢᱤ ᱦᱚᱨᱟ ᱟᱞᱮ ᱞᱮ ᱧᱮᱞ ᱧᱟᱢᱟ ᱢᱮᱱᱛᱮ, ᱢᱮᱱᱠᱷᱟᱱ ᱚᱱᱟ ᱵᱟᱞᱮ ᱩᱫᱩᱜ ᱫᱟᱲᱮᱭᱟᱫᱟ ᱫᱤᱥᱚᱢ ᱦᱚᱲ ᱛᱟᱞᱟᱨᱮ᱾ ᱱᱚᱣᱟ ᱞᱟᱹᱜᱤᱫ ᱟᱞᱮ ᱯᱟᱦᱴᱟ ᱥᱮᱫ ᱠᱷᱚᱱ ᱤᱧ ᱨᱚᱵᱤᱱ ᱦᱮᱢᱵᱨᱚᱢ ᱫᱤᱥᱚᱢ ᱦᱚᱲ ᱴᱷᱮᱱ ᱤᱧ ᱤᱠᱟᱹᱧ ᱠᱷᱚᱡᱚᱜ ᱠᱟᱱ ᱛᱟᱵᱚᱱᱟ᱾ ᱟᱫᱚ ᱮᱱᱠᱷᱟᱱ ᱚᱱᱟ ᱡᱟᱦᱟᱸ ᱠᱟᱹᱢᱤ ᱦᱚᱨᱟ ᱵᱚ ᱟᱛᱨᱟ ᱞᱮᱫ ᱫᱚ, ᱡᱟᱦᱟᱸ ᱫᱤᱥᱚᱢ ᱦᱚᱲ ᱴᱷᱮᱱ ᱵᱚ ᱞᱟᱹᱭ ᱥᱚᱫᱚᱨ ᱞᱮᱫ ᱫᱚ, ᱚᱱᱟ ᱛᱤᱦᱤᱧ ᱚᱱ ᱞᱟᱭᱤᱵᱷ ᱡᱮ ᱚᱱᱟ ᱦᱩᱭᱩᱜ ᱠᱟᱱᱟ ᱢᱮᱱᱛᱮ, ᱱᱚᱜᱼᱚᱭ ᱱᱚᱣᱟ ᱟᱯᱮ ᱧᱮᱞ ᱥᱟᱸᱜᱮ ᱛᱟᱵᱚᱱ ᱯᱮ᱾ ᱪᱮᱫᱟᱜ ᱥᱮ ᱡᱟᱦᱟᱸ ᱵᱚ ᱠᱟᱛᱷᱟ ᱞᱮᱜᱼᱟ, ᱡᱟᱦᱟᱸ ᱵᱚ ᱨᱚᱲ ᱞᱮᱜᱼᱟ, ᱟᱵᱚ ᱚᱱᱟ ᱨᱚᱲ, ᱟᱵᱚ ᱠᱟᱛᱷᱟ ᱵᱚ ᱫᱚᱦᱚᱭᱮᱜᱼᱟ ᱛᱤᱦᱤᱧ, ᱟᱨ ᱚᱱᱟ ᱫᱚ ᱞᱟᱭᱤᱵᱷ ᱛᱟᱞᱟᱛᱮ᱾ ᱦᱮᱸ, ᱱᱚᱣᱟ ᱫᱩᱠ ᱛᱟᱦᱮᱸᱭᱮᱱᱟ ᱡᱮ ᱫᱤᱥᱚᱢ ᱦᱚᱲ ᱛᱟᱞᱟᱨᱮ, ᱡᱟᱦᱟᱸ ᱥᱟᱸᱜᱮ ᱫᱤᱥᱚᱢ ᱦᱚᱲ ᱛᱟᱞᱟᱨᱮ ᱩᱫᱩᱜ ᱨᱮᱱᱟᱜ ᱛᱟᱦᱮᱸ ᱞᱮᱱᱟ, ᱚᱱᱟ ᱯᱨᱚᱥᱟᱥᱚᱱᱤᱠ ᱞᱚ ᱮᱱᱰ ᱚᱨᱰᱟᱨ ᱥᱤᱪᱩᱭᱮᱥᱚᱱ ᱚᱱᱠᱟ, ᱚᱱᱟ ᱨᱮᱱᱟᱜ ᱯᱟᱨᱢᱤᱥᱚᱱ ᱡᱟᱦᱟᱸ ᱦᱩᱭᱩᱜ ᱫᱚᱨᱠᱟᱨ ᱛᱟᱦᱮᱱᱟ, ᱚᱱᱟ ᱵᱟᱝ ᱠᱚ ᱮᱢ ᱞᱮᱱ ᱠᱷᱟᱹᱛᱤᱨ ᱛᱮ ᱟᱵᱚ ᱴᱷᱮᱱ ᱯᱨᱚᱥᱟᱥᱚᱱ, ᱟᱵᱚ ᱢᱟ ᱟᱵᱚᱣᱟᱜ ᱛᱤ ᱪᱩᱯᱩᱫ ᱢᱟ ᱦᱟᱸᱜ ᱵᱟᱹᱱᱩᱜ ᱠᱚᱣᱟ, ᱟᱵᱚ ᱢᱟ ᱡᱟᱦᱟᱸ ᱞᱮᱠᱟᱛᱮ ᱥᱚᱝᱵᱤᱫᱷᱟᱱ ᱞᱮᱠᱟᱛᱮ ᱡᱟᱦᱟᱸ ᱞᱮᱠᱟ ᱯᱨᱚᱯᱟᱨᱞᱤ ᱟᱵᱚ ᱚᱸᱰᱮ ᱩᱱᱠᱩ ᱮᱯᱞᱤᱠᱮᱥᱚᱱ ᱮᱢᱚᱜ ᱫᱚᱨᱠᱟᱨ ᱛᱟᱦᱮᱸ ᱞᱮᱱᱟ, ᱚᱱᱠᱟ ᱵᱚ ᱮᱢ ᱠᱟᱜ ᱠᱚᱣᱟ᱾ ᱚᱱᱟ ᱨᱮᱱᱟᱜ ᱯᱨᱚᱢᱟᱱ ᱟᱵᱚ ᱨᱟᱢᱞᱟᱞ ᱢᱟᱨᱰᱤ ᱜᱚᱢᱠᱮ ᱥᱮ ᱥᱟᱶᱛᱟ ᱮᱵᱷᱮᱱ ᱪᱮᱱᱮᱞ ᱟᱞᱮ ᱞᱮ ᱮᱢ ᱪᱟᱞᱟᱭᱟ, ᱚᱱᱟ ᱦᱚᱸ ᱩᱫᱩᱜ ᱟᱵᱚᱱᱟ ᱛᱟᱭᱚᱢ ᱫᱟᱨᱟᱢ᱾ ᱴᱷᱤᱠ, ᱴᱷᱤᱠ, ᱢᱟ ᱡᱚᱦᱟᱨ ᱟᱨ ᱥᱟᱨᱦᱟᱣ᱾ ᱟᱸᱡᱚᱢ ᱠᱮᱜᱼᱟ ᱵᱚᱱ, ᱛᱟᱭᱚᱢ ᱫᱟᱨᱟᱢ ᱟᱨᱚ ᱵᱚᱱ ᱠᱚᱱᱴᱟᱠᱴ ᱜᱮᱭᱟ᱾ ᱛᱚ ᱴᱷᱤᱠ ᱜᱮᱭᱟ, ᱪᱚᱞᱚ ᱟᱵᱚ ᱵᱚᱱ ᱟᱸᱡᱚᱢ ᱧᱮᱞ ᱥᱟᱸᱜᱮ ᱞᱮᱜᱮ᱾ ᱡᱮ ᱢᱚᱫᱚᱱ ᱦᱮᱢᱵᱨᱚᱢ ᱜᱚᱢᱠᱮ ᱚᱠᱟ ᱞᱮᱠᱟ ᱵᱚᱸᱜᱟ ᱫᱟᱲᱮ ᱫᱮᱠᱷᱟᱣ ᱟᱵᱚᱱ ᱠᱟᱱᱟ᱾ ᱴᱷᱤᱠ, ᱟᱨ ᱟᱭᱢᱟ ᱥᱟᱨᱦᱟᱣ, ᱨᱚᱵᱤᱱ ᱦᱮᱢᱵᱨᱚᱢ ᱜᱚᱢᱠᱮᱭᱟᱜ ᱠᱩᱨᱩᱢᱩᱴᱩ ᱛᱮ ᱱᱚᱣᱟ ᱠᱟᱹᱢᱤ ᱦᱚᱨᱟ ᱥᱟᱨ ᱥᱟᱹᱜᱩᱱ ᱟᱠᱟᱱᱟ᱾ ᱟᱨ ᱥᱟᱹᱨᱤᱜᱮ ᱚᱠᱟ ᱞᱮᱠᱟᱨᱮ ᱱᱚᱰᱮ ᱵᱟᱭ ᱱᱮᱣᱛᱟ ᱫᱟᱲᱮ ᱟᱠᱟᱣᱟᱫ ᱵᱚᱱᱟ, ᱱᱚᱣᱟ ᱦᱚᱸᱭ ᱞᱟᱹᱭᱟᱫ ᱵᱚᱱᱟ᱾ ᱫᱩᱠ ᱨᱮᱱᱟᱜ ᱠᱟᱛᱷᱟ ᱡᱟᱦᱟᱸ ᱛᱟᱦᱮᱸ ᱠᱟᱱᱟ ᱡᱮ ᱱᱚᱰᱮ ᱞᱚ ᱮᱱᱰ ᱚᱨᱰᱟᱨ ᱡᱟᱛᱮ ᱵᱟᱝ ᱵᱷᱚᱝᱜᱚᱜ, ᱚᱱᱟ ᱠᱟᱨᱚᱱ ᱛᱮ᱾ ᱠᱮᱢᱮᱨᱟ ᱯᱟᱨᱥᱚᱱ ᱠᱟᱱᱛᱚ ᱦᱮᱢᱵᱨᱚᱢ ᱜᱚᱢᱠᱮ, ᱥᱟᱢᱟᱝ ᱨᱮ ᱮᱠᱫᱚᱢ ᱦᱤᱡᱩᱜ ᱢᱮ᱾ ᱟᱭᱟᱜ ᱢᱮᱫᱦᱟ ᱵᱟᱭ ᱡᱩᱛᱩᱜ ᱠᱟᱱᱟ᱾ ᱴᱷᱤᱠ, ᱴᱷᱤᱠᱟ ᱛᱟᱦᱚᱞᱮ᱾ ᱴᱷᱤᱠᱟ, ᱛᱚ ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ ᱡᱟᱦᱟᱸ ᱛᱤᱱᱟᱹᱜ ᱥᱚᱢᱵᱷᱚᱵᱚᱜ ᱠᱟᱱᱟ᱾ ᱟᱵᱚᱨᱮᱱ ᱠᱮᱢᱮᱨᱟ ᱯᱟᱨᱥᱚᱱ ᱟᱹᱰᱤ ᱯᱚᱡᱤᱥᱚᱱ ᱨᱮᱱᱟᱜ ᱪᱮᱥᱴᱟᱭᱮᱫᱼᱟ ᱡᱮ ᱩᱱᱤᱭᱟᱜ ᱡᱟᱦᱟᱸ ᱠᱟᱹᱢᱤ ᱦᱚᱨᱟ ᱠᱟᱱ ᱛᱟᱭᱟ ᱢᱚᱫᱚᱱ ᱦᱮᱢᱵᱨᱚᱢ ᱜᱚᱢᱠᱮᱭᱟᱜ, ᱡᱟᱛᱮ ᱥᱟᱱᱟᱢ ᱫᱤᱥᱚᱢ ᱦᱚᱲ ᱯᱩᱥᱴᱟᱹᱣ ᱥᱟᱺᱦᱤᱡ ᱠᱚ ᱧᱮᱞ ᱫᱟᱲᱮᱭᱟᱜ ᱢᱟ᱾ ᱦᱮᱸ, ᱦᱮᱸ, ᱥᱟᱶᱛᱟ ᱮᱵᱷᱮᱱ ᱨᱮ ᱵᱚᱞᱚ ᱞᱮᱱᱠᱷᱟᱱ ᱜᱮ ᱞᱟᱭᱤᱵᱷ ᱚᱞᱨᱮᱰᱤ ᱪᱟᱹᱞᱩᱜ ᱠᱟᱱᱟ᱾ ᱥᱟᱶᱛᱟ ᱮᱵᱷᱮᱱ ᱨᱮ ᱪᱟᱹᱞᱩᱜ ᱠᱟᱱᱟ᱾ ᱚᱞᱨᱮᱰᱤ ᱪᱟᱹᱞᱩᱜ ᱠᱟᱱᱟ ᱵᱷᱤᱰᱤᱭᱳ᱾ ᱥᱟᱶᱛᱟ ᱮᱵᱷᱮᱱ ᱨᱮᱱᱟᱜ ᱵᱷᱤᱰᱤᱭᱳ ᱞᱤᱝᱠ ᱵᱟᱠᱷᱟᱱ ᱟᱯᱮ ᱜᱨᱩᱯ ᱨᱮ ᱵᱷᱮᱡᱟ ᱠᱟᱜ ᱯᱮ, ᱡᱚᱛᱚ ᱦᱚᱲ ᱠᱚ ᱧᱟᱢᱟ᱾ ᱜᱨᱩᱯ ᱨᱮ ᱮᱢ ᱦᱩᱭ ᱠᱟᱱᱟ, ᱥᱟᱶᱛᱟ ᱮᱵᱷᱮᱱ᱾ ᱦᱳᱭ, ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱵᱚᱞᱚᱜ ᱯᱮ᱾ ᱟᱨ ᱚᱸᱰᱮ ᱠᱷᱚᱱᱟᱜ ᱟᱯᱮᱭᱟᱜ ᱜᱨᱩᱯ ᱨᱮ ᱞᱤᱝᱠ ᱥᱮᱭᱟᱨᱚᱜ ᱠᱟᱱᱟ᱾ ᱚᱸᱰᱮ ᱚᱞᱨᱮᱰᱤ ᱵᱷᱤᱰᱤᱭᱳ ᱯᱞᱮ ᱢᱮᱱᱟᱜᱼᱟ᱾ ᱴᱷᱤᱠ᱾ ᱞᱟᱹᱭ ᱛᱟᱵᱚᱱ ᱢᱮ ᱢᱟ᱾ ᱞᱟᱹᱭ ᱛᱟᱵᱚᱱ ᱢᱮ᱾ ᱧᱩᱛᱩᱢ ᱢᱟᱧ ᱞᱟᱹᱭ ᱠᱮᱜᱼᱟ, ᱥᱟᱱᱟᱢ ᱫᱤᱥᱚᱢ ᱦᱚᱲ, ᱥᱟᱱᱟᱢ ᱫᱤᱥᱚᱢ ᱦᱚᱲ, ᱱᱤᱛᱚᱜ ᱦᱟᱸᱜ ᱨᱚᱵᱤᱱ ᱦᱮᱢᱵᱨᱚᱢ ᱜᱚᱢᱠᱮᱭᱟᱜ ᱴᱳᱴᱟᱞ ᱵᱟᱭᱳᱰᱟᱴᱟᱭ ᱞᱟᱹᱭ ᱞᱟᱹᱜᱤᱫ ᱟᱵᱚᱨᱮᱱ ᱢᱟᱹᱱ ᱢᱟᱱᱚᱛᱟᱱ ᱢᱚᱫᱚᱱ ᱦᱮᱢᱵᱨᱚᱢ ᱜᱚᱢᱠᱮ, ᱡᱟᱦᱟᱸᱭ ᱟᱵᱚᱨᱮᱱ ᱛᱟᱱᱛᱨᱤᱠ ᱠᱟᱱ ᱛᱟᱵᱚᱱᱟᱭ᱾ ᱴᱷᱤᱠ, ᱴᱷᱤᱠ, ᱟᱥ ᱛᱟᱦᱮᱸᱭᱮᱱᱟ᱾ ᱜᱚᱢᱠᱮ ᱡᱩᱫᱤ ᱤᱧᱟᱹᱜ ᱥᱟᱹᱨᱤ ᱥᱟᱹᱨᱤ ᱵᱟᱭᱳᱰᱟᱴᱟᱭ ᱞᱟᱹᱭ ᱫᱟᱲᱮᱭᱟᱜᱼᱟ, ᱛᱟᱦᱚᱞᱮ ᱫᱚ ᱥᱟᱹᱨᱤᱜᱤᱧ ᱢᱟᱱᱟᱣᱮᱭᱟ ᱡᱮ ᱥᱟᱹᱨᱤᱜᱮ ᱜᱩᱨᱩ ᱦᱚᱲ᱾ ᱤᱧ ᱫᱚ ᱵᱚᱦᱚᱜ ᱵᱟᱹᱲᱤᱡ ᱮᱱ ᱛᱤᱧᱟ᱾ ᱤᱭᱟᱹ ᱫᱚ ᱵᱟᱝ, ᱞᱟᱦᱟ ᱠᱷᱚᱡ ᱫᱚ ᱵᱟᱭ ᱜᱟᱱᱚᱜᱼᱟ᱾ ᱚᱱᱟ ᱛᱚ ᱱᱚᱰᱮ ᱡᱟᱦᱟᱸ ᱟᱵᱚ ᱱᱚᱣᱟ ᱫᱷᱟᱹᱨᱛᱤ ᱵᱚᱱ ᱡᱤᱭᱟᱹᱲᱟ᱾ ᱮᱠᱫᱚᱢ ᱠᱚᱲᱟ ᱜᱮ ᱠᱷᱟᱹᱞᱤ ᱫᱷᱤᱨᱤ ᱟᱛᱮ ᱠᱚ᱾ ᱛᱚ ᱫᱤᱥᱚᱢ ᱦᱚᱲ ᱠᱚ, ᱱᱚᱣᱟ ᱵᱷᱤᱰᱤᱭᱳ ᱟᱹᱰᱤ ᱡᱟᱹᱥᱛᱤ ᱠᱟᱭᱛᱮ ᱵᱚᱱ ᱥᱮᱭᱟᱨ ᱢᱟ᱾ ᱱᱤᱛᱚᱜ ᱯᱩᱨᱟᱹ ᱞᱟᱭᱤᱵᱷ ᱴᱮᱞᱤᱠᱟᱥᱴ ᱪᱟᱹᱞᱩᱜ ᱠᱟᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱱᱚᱣᱟ ᱵᱚᱨᱫᱷᱚᱢᱟᱱ ᱨᱮᱱᱟᱜ, ᱦᱳᱭ, ᱯᱚᱥᱪᱤᱢ ᱵᱚᱨᱫᱷᱚᱢᱟᱱ, ᱯᱷᱚᱨᱤᱫᱯᱩᱨ ᱛᱷᱟᱱᱟ, ᱯᱳᱥᱴ ᱦᱩᱭᱩᱜ ᱠᱟᱱᱟ ᱫᱷᱚᱵᱚᱱᱤ ᱟᱨ ᱵᱷᱤᱞᱮᱡᱽ ᱠᱟᱱᱴᱟᱵᱮᱲᱤᱭᱟ᱾ ᱛᱚ ᱥᱟᱱᱟᱢ ᱫᱤᱥᱚᱢ ᱦᱚᱲ ᱛᱚᱸᱜᱮ ᱨᱮᱵᱚᱱ ᱛᱟᱦᱮᱱ ᱢᱟ᱾ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱡᱟᱦᱟᱸ ᱱᱤᱛᱚᱜ ᱵᱷᱤᱰᱤᱭᱳ ᱞᱟᱭᱤᱵᱷᱚᱜ ᱠᱟᱱᱟ, ᱱᱚᱣᱟ ᱟᱹᱰᱤ ᱡᱟᱹᱥᱛᱤ ᱵᱚᱱ ᱥᱮᱭᱟᱨ ᱢᱟ, ᱠᱟᱨᱚᱱ ᱯᱷᱟᱥᱴ ᱴᱟᱭᱤᱢ ᱱᱚᱣᱟ ᱟᱵᱚ ᱵᱚᱸᱜᱟ ᱫᱟᱲᱮ ᱵᱚᱱ ᱧᱮᱞ ᱧᱟᱢᱟ, ᱩᱫᱩᱜ ᱥᱚᱫᱚᱨ ᱟᱵᱚᱱᱟᱭ ᱟᱵᱚᱨᱮᱱ ᱥᱟᱹᱨᱤ ᱫᱷᱚᱨᱚᱢ ᱛᱟᱱᱛᱨᱤᱠ ᱢᱟᱹᱱ ᱢᱟᱱᱚᱛᱟᱱ ᱢᱚᱫᱚᱱ ᱦᱮᱢᱵᱨᱚᱢ ᱜᱚᱢᱠᱮ᱾ ᱮᱠᱫᱚᱢ, ᱮᱠᱫᱚᱢ᱾ ᱮᱠᱟᱞ, ᱮᱠᱟᱞ, ᱮᱠᱟᱞ᱾ ᱴᱷᱤᱠ, ᱴᱷᱤᱠ, ᱴᱷᱤᱠ᱾ ᱛᱚ ᱫᱤᱥᱚᱢ ᱦᱚᱲ, ᱛᱚᱸᱜᱮ ᱨᱮᱵᱚᱱ ᱛᱟᱦᱮᱱ ᱢᱟ, ᱠᱟᱹᱴᱤᱡ ᱚᱠᱛᱚ ᱵᱚᱱ ᱛᱟᱸᱜᱮ ᱢᱟ᱾ ᱱᱤᱛᱚᱜ ᱟᱥᱚᱞᱟᱜ ᱡᱟᱦᱟᱸ ᱠᱟᱹᱢᱤ ᱠᱚ ᱠᱟᱱᱟ, ᱱᱚᱣᱟ ᱠᱚᱵᱚᱱ ᱧᱮᱞ ᱥᱟᱸᱜᱮᱭᱟ᱾ ᱟᱨ ᱡᱟᱦᱟᱸᱭ ᱠᱚ ᱱᱤᱛᱚᱜ ᱵᱚᱱ ᱦᱮᱡ ᱟᱠᱟᱱᱟ ᱱᱚᱣᱟ ᱞᱟᱭᱤᱵᱷ ᱨᱮ, ᱡᱚᱛᱚ ᱦᱚᱲ ᱜᱮ ᱟᱵᱚ ᱦᱳᱣᱟᱴᱥᱮᱯ ᱨᱮ ᱡᱟᱦᱟᱸ ᱛᱤᱱᱟᱹᱜ ᱜᱨᱩᱯ ᱢᱮᱱᱟᱜᱼᱟ, ᱥᱮ ᱡᱟᱦᱟᱸ ᱛᱤᱱᱟᱹᱜ ᱱᱚᱝᱠᱟᱱᱟᱜ ᱥᱳᱥᱟᱞ ᱢᱤᱰᱤᱭᱟ ᱜᱨᱩᱯ ᱢᱮᱱᱟᱜᱼᱟ, ᱥᱮᱭᱟᱨ ᱛᱟᱵᱚᱱ ᱯᱮ ᱟᱹᱰᱤ ᱡᱟᱹᱥᱛᱤ ᱠᱟᱭᱛᱮ ᱱᱚᱣᱟ ᱵᱷᱤᱰᱤᱭᱳ᱾ ᱠᱟᱨᱚᱱ ᱱᱚᱣᱟ ᱢᱚᱠᱟ ᱧᱟᱢ ᱟᱠᱟᱫ ᱵᱚᱱ, ᱵᱚᱸᱜᱟ ᱫᱟᱲᱮ ᱪᱮᱫ ᱠᱟᱱᱟ, ᱯᱩᱨᱟᱹ ᱚᱱᱞᱟᱭᱤᱱ ᱠᱮ ᱥᱟᱛ ᱱᱤᱛᱚᱜ ᱵᱚᱱ ᱧᱮᱞ ᱧᱟᱢᱟ᱾ HD ᱪᱷᱚᱵᱤ᱾ ᱟᱪᱪᱷᱟ, ᱢᱚᱫᱚᱱ ᱦᱮᱢᱵᱨᱚᱢ ᱜᱚᱢᱠᱮ, ᱡᱚᱦᱟᱨ᱾ ᱢᱤᱫ ᱵᱟᱨ ᱠᱟᱛᱷᱟ ᱞᱤᱧ ᱠᱩᱞᱤ ᱫᱟᱲᱮᱭᱟᱵᱮᱱᱟ ᱱᱚᱰᱮ ᱠᱷᱚᱱᱟᱜ? ᱦᱳᱭ, ᱥᱩᱨ ᱧᱚᱜᱚᱜ ᱵᱮᱱ᱾ ᱥᱟᱢᱟᱝ ᱧᱚᱜᱚᱜ ᱵᱮᱱ᱾ ᱥᱩᱨᱩᱜ ᱢᱮᱥᱮ᱾ ᱦᱚᱲ ᱯᱷᱮᱥ ᱵᱟᱠᱚ ᱧᱮᱞ ᱧᱟᱢᱮᱜᱼᱟ᱾ ᱴᱷᱤᱠ, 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 ᱴᱷᱤᱠ᱾ ᱮᱠᱫᱚᱢ ᱥᱟᱢᱟᱝ ᱨᱮ᱾ ᱠᱮᱢᱮᱨᱟ ᱰᱟᱣᱩᱱ ᱢᱮ ᱛᱷᱚᱲᱟ᱾ ᱛᱚ ᱢᱚᱫᱚᱱ ᱦᱮᱢᱵᱨᱚᱢ ᱜᱚᱢᱠᱮ, ᱢᱟ ᱡᱚᱦᱟᱨ ᱜᱮ᱾ ᱢᱟ ᱡᱚᱦᱟᱨ᱾ ᱡᱚᱦᱟᱨ ᱜᱮ᱾ ᱦᱳᱭ, ᱟᱫᱚ ᱢᱟᱥᱮ ᱱᱤᱛᱚᱜ ᱪᱮᱫ ᱵᱮᱱ ᱠᱟᱹᱢᱤ ᱞᱟᱹᱜᱤᱫᱚᱜ ᱠᱟᱱᱟ, ᱪᱮᱫ ᱵᱮᱱ ᱫᱮᱠᱷᱟᱣ ᱟᱵᱚᱱᱟ? ᱪᱮᱫ ᱞᱤᱧ ᱫᱮᱠᱷᱟᱜᱼᱟ? ᱟᱪᱪᱷᱟ, ᱟᱹᱞᱤᱧ ᱞᱤᱧ ᱵᱟᱰᱟᱭ ᱛᱟᱹᱞᱤᱧᱟ ᱵᱚᱞᱚᱱ ᱠᱤᱱᱛᱩ ᱫᱟᱲᱮ ᱟᱹᱞᱤᱧ ᱞᱤᱧ ᱫᱮᱠᱷᱟᱣᱟ᱾ ᱟᱪᱪᱷᱟ, ᱟᱪᱪᱷᱟ, ᱟᱪᱪᱷᱟ᱾ ᱦᱮᱸ, ᱴᱷᱤᱠ᱾ ᱴᱷᱤᱠ᱾ ᱟᱭᱢᱟ ᱥᱟᱨᱦᱟᱣ᱾ ᱛᱚ ᱴᱷᱤᱠ ᱜᱮᱭᱟ, ᱢᱟ ᱢᱚᱫᱚᱱ ᱦᱮᱢᱵᱨᱚᱢ ᱜᱚᱢᱠᱮ ᱯᱩᱨᱟᱹ ᱚᱱ ᱞᱟᱭᱤᱵᱷ ᱨᱮ ᱢᱮᱱᱟᱭᱟ᱾ ᱦᱳᱭ᱾ ᱪᱟᱞᱟᱜ ᱠᱟᱱᱟ ᱪᱚᱢᱯᱟ ᱴᱩᱰᱩ᱾ ᱟᱨ ᱱᱤᱛᱚᱜ ᱪᱚᱢᱯᱟ ᱴᱩᱰᱩ ᱧᱩᱛᱩᱢᱟᱱ ᱢᱤᱫ ᱛᱤᱨᱞᱟᱹ ᱢᱮᱱᱟᱭ ᱛᱟᱵᱚᱱᱟ᱾ ᱥᱟᱶᱛᱮ ᱢᱚᱫᱚᱱ ᱦᱮᱢᱵᱨᱚᱢ ᱜᱚᱢᱠᱮ ᱥᱟᱶᱛᱮ ᱟᱨᱮᱱ ᱠᱟᱹᱢᱤᱭᱟᱹ ᱠᱚ ᱧᱮᱞ ᱥᱟᱸᱜᱮᱭᱟᱵᱚᱱ ᱱᱚᱣᱟ ᱵᱷᱤᱰᱤᱭᱳ᱾ ᱴᱷᱤᱠ ᱜᱮᱭᱟ, ᱢᱟ ᱡᱚᱦᱟᱨ ᱟᱨ ᱥᱟᱨᱦᱟᱣ᱾ ᱟᱵᱚ ᱵᱚᱱ ᱯᱨᱤᱯᱟᱨᱮᱥᱚᱱ ᱨᱮᱰᱤ ᱞᱮᱱ ᱜᱮᱵᱚᱱ ᱱᱟᱥᱮᱱᱟᱜ ᱛᱷᱚᱲᱟ᱾ ᱠᱮᱢᱮᱨᱟ ᱯᱟᱨᱥᱚᱱ, ᱦᱮᱸ᱾ ᱪᱚᱞᱚ᱾ ᱪᱚᱞᱚ, ᱛᱷᱚᱲᱟ᱾ ᱞᱚᱴᱟ ᱫᱚ ᱛᱟᱦᱮᱸ ᱠᱟᱱᱟ᱾ ᱮᱠᱫᱚᱢ, ᱮᱠᱫᱚᱢ, ᱮᱠᱫᱚᱢ᱾ ᱚᱱᱛᱮ ᱜᱚᱢᱠᱮ, ᱚᱱᱛᱮ ᱨᱮᱜᱮ ᱛᱟᱦᱮᱸ ᱵᱟᱲᱟ ᱵᱮᱱ ᱫᱚ᱾ ᱚᱱᱛᱮ ᱨᱮ ᱧᱮᱞ ᱵᱮᱱ ᱪᱮᱫ ᱪᱤᱠᱟᱹᱜ ᱠᱟᱱᱟ᱾ ᱚᱛ ᱨᱮ ᱟᱞᱚᱵᱮᱱ ᱤᱭᱟᱹᱭᱟ, ᱚᱛ ᱨᱮ ᱵᱷᱤᱰᱤᱭᱳ, ᱤᱭᱟᱹ, ᱠᱮᱢᱮᱨᱟ ᱟᱞᱚᱵᱮᱱ ᱫᱚᱦᱚᱭᱟ᱾ ᱫᱚᱨᱥᱚᱠ ᱠᱚᱣᱟᱜ ᱢᱚᱱ ᱡᱟᱛᱮ ᱵᱟᱝ ᱱᱟᱨᱵᱷᱟᱥᱚᱜ ᱢᱟ ᱠᱚ, ᱧᱮᱞ ᱧᱟᱢ ᱫᱟᱲᱮᱭᱟᱜ ᱢᱟ, ᱚᱱᱟ ᱠᱟᱹᱴᱤᱡ ᱢᱚᱫᱚᱱ ᱜᱚᱝᱠᱮ ᱤᱭᱟᱹ ᱨᱮᱵᱮᱱ ᱫᱚᱦᱚᱭᱮᱭᱟ, ᱯᱚᱭᱮᱱᱴ ᱨᱮᱵᱮᱱ ᱫᱚᱦᱚᱭᱮᱭᱟ, ᱴᱷᱤᱠᱟ? ᱟᱨ ᱵᱟᱠᱷᱟᱱ ᱱᱚᱰᱮ ᱦᱤᱡᱩᱜ ᱵᱮᱱ ᱫᱮᱞᱟ, ᱱᱚᱰᱮ ᱟᱵᱚᱨᱮᱱ ᱢᱤᱫ ᱛᱤᱨᱞᱟᱹ ᱢᱮᱱᱟᱭ ᱛᱟᱵᱚᱱᱟ, ᱢᱚᱫᱚᱱ ᱜᱚᱝᱠᱮ ᱨᱮᱱ ᱴᱤᱢ, ᱱᱩᱭ ᱥᱟᱞᱟᱜ ᱠᱟᱹᱴᱤᱡ ᱱᱟᱥᱮᱱᱟᱜ ᱦᱤᱡᱩᱜ ᱵᱮᱱ᱾ ᱠᱟᱱᱛᱟ ᱦᱮᱢᱵᱨᱚᱢ ᱜᱚᱝᱠᱮ, ᱠᱮᱢᱮᱨᱟ ᱯᱟᱨᱥᱚᱱ ᱦᱤᱡᱩᱜ ᱵᱮᱱ᱾ ᱴᱷᱤᱠ, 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 ᱦᱳᱭ, ᱴᱷᱤᱠ᱾ ᱮᱠᱫᱚᱢ, ᱮᱠᱫᱚᱢ, ᱮᱠᱫᱚᱢ᱾ ᱴᱷᱤᱠ᱾ ᱠᱟᱱᱛᱚ ᱦᱮᱢᱵᱨᱚᱢ ᱜᱚᱝᱠᱮ, ᱠᱮᱢᱮᱨᱟ ᱯᱟᱨᱥᱚᱱ, ᱟᱵᱮᱱ ᱟᱵᱚᱨᱮᱱ ᱱᱩᱭ ᱡᱟᱦᱟᱸᱭ ᱛᱤᱨᱞᱟᱹᱭ ᱦᱮᱡ ᱟᱠᱟᱱᱟ, ᱱᱩᱭ ᱥᱟᱞᱟᱜ ᱠᱟᱹᱴᱤᱡ ᱠᱮᱢᱮᱨᱟ ᱵᱮᱱ ᱥᱟᱢᱟᱝᱟ᱾ ᱦᱳᱭ, ᱴᱷᱤᱠ ᱜᱮᱭᱟ᱾ ᱫᱤᱫᱤ ᱢᱟ ᱡᱚᱦᱟᱨ ᱜᱮ᱾ ᱡᱳᱨ ᱧᱚᱜ ᱵᱮᱱ ᱨᱚᱲᱟ᱾ ᱦᱳᱭ᱾ ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭ ᱛᱟᱵᱮᱱᱟ᱾ ᱪᱚᱢᱯᱟ ᱴᱩᱰᱩ᱾ ᱟᱹᱛᱩ ᱫᱤᱥᱚᱢ ᱫᱚ ᱦᱟᱸᱜ? ᱟᱪᱪᱷᱟ᱾ ᱛᱚ, ᱡᱟᱭᱦᱳᱠ, ᱟᱫᱚ ᱢᱟᱥᱮ ᱛᱮᱦᱮᱧ ᱦᱟᱸᱜ ᱪᱮᱫ ᱵᱚᱱ ᱠᱟᱹᱢᱤ ᱞᱟᱹᱜᱤᱫᱚᱜ ᱠᱟᱱᱟ, ᱫᱤᱥᱚᱢ ᱦᱚᱲ ᱪᱮᱫ ᱵᱚᱱ ᱥᱚᱫᱚᱨ ᱟᱠᱚᱣᱟ? ᱵᱚᱸᱜᱟ ᱫᱟᱲᱮ᱾ ᱟᱪᱪᱷᱟ, ᱴᱷᱤᱠ᱾ ᱵᱚᱸᱜᱟ ᱫᱟᱲᱮ ᱢᱮᱱᱟᱜᱼᱟ ᱥᱮ ᱵᱟᱹᱱᱩᱜᱼᱟ? ᱡᱟᱦᱟᱸ ᱫᱚ ᱱᱤᱛ ᱫᱷᱟᱹᱵᱤᱡ ᱛᱮ ᱱᱚᱝᱠᱟ ᱫᱤᱥᱚᱢ ᱦᱚᱲ ᱵᱟᱠᱚ ᱧᱮᱞ ᱫᱟᱲᱮ ᱠᱟᱣᱟ᱾ ᱛᱚ ᱥᱟᱹᱨᱤᱜᱮ, ᱡᱟᱛᱮ ᱱᱚᱣᱟ ᱫᱤᱥᱚᱢ ᱦᱚᱲ ᱠᱚ ᱧᱮᱞ ᱫᱟᱲᱮᱭᱟᱜ ᱢᱟ, ᱱᱚᱣᱟ ᱟᱥ ᱟᱨ ᱯᱟᱹᱛᱭᱟᱹᱣ ᱫᱚᱦᱚ ᱠᱟᱛᱮ ᱟᱵᱮᱱ ᱟᱭᱢᱟ ᱡᱚᱦᱟᱨ ᱞᱤᱧ ᱪᱟᱞᱟᱵᱮᱱ ᱠᱟᱱᱟ, ᱥᱟᱨᱦᱟᱣ ᱞᱤᱧ ᱪᱟᱞᱟᱵᱮᱱ ᱠᱟᱱᱟ᱾ ᱛᱚ ᱴᱷᱤᱠ ᱜᱮᱭᱟ, ᱠᱟᱱᱛᱚ ᱦᱮᱢᱵᱨᱚᱢ ᱜᱚᱝᱠᱮ, ᱢᱟ ᱠᱟᱹᱴᱤᱡ ᱵᱚᱱ ᱣᱮᱴ ᱢᱟ ᱫᱤᱥᱚᱢ ᱦᱚᱲ ᱠᱚ, ᱛᱚᱸᱜᱮ ᱨᱮᱵᱚᱱ ᱛᱟᱦᱮᱱ ᱢᱟ ᱱᱚᱣᱟ ᱵᱷᱤᱰᱤᱭᱳ᱾ ᱪᱚᱢᱯᱟ ᱴᱩᱰᱩ ᱵᱮᱱ ᱞᱟᱹᱭ ᱠᱮᱜᱼᱟ ᱵᱟᱝ? ᱪᱚᱢᱯᱟ ᱴᱩᱰᱩ, ᱴᱷᱤᱠ᱾ ᱛᱚ ᱢᱚᱫᱚᱱ ᱦᱮᱢᱵᱨᱚᱢ ᱜᱚᱝᱠᱮ ᱨᱮᱱ ᱜᱮ ᱢᱤᱫ ᱠᱟᱹᱢᱤᱭᱟᱹ ᱪᱚᱢᱯᱟ ᱴᱩᱰᱩ, ᱡᱟᱦᱟᱸᱭ ᱢᱤᱫ ᱛᱤᱨᱞᱟᱹ ᱢᱮᱱᱟᱭᱟ, ᱟᱵᱚᱨᱮᱱ ᱫᱤᱫᱤ ᱢᱮᱱᱟᱭᱟ, ᱱᱩᱭ ᱦᱚᱸ ᱩᱱᱤ ᱥᱟᱶᱨᱮ ᱢᱮᱱᱟᱭᱟ᱾ ᱟᱨ ᱠᱚ ᱩᱫᱩᱜ ᱟᱵᱚᱱ ᱞᱟᱹᱜᱤᱫ ᱵᱚᱸᱜᱟ ᱫᱟᱲᱮ ᱢᱮᱱᱟᱜᱼᱟ ᱥᱮ ᱵᱟᱹᱱᱩᱜᱼᱟ, ᱵᱚᱸᱜᱟ ᱫᱟᱲᱮ ᱢᱮᱱᱟᱜᱼᱟ ᱥᱮ ᱵᱟᱹᱱᱩᱜᱼᱟ, ᱟᱹᱰᱤ ᱢᱟᱨᱟᱝ ᱠᱩᱠᱞᱤ᱾ ᱥᱮᱫᱟᱭ ᱡᱩᱜᱽ ᱠᱷᱚᱡ ᱟᱵᱚ ᱵᱚᱱ ᱧᱮᱞ ᱟᱠᱟᱜᱼᱟ, ᱟᱵᱚᱣᱟᱜ ᱵᱤᱱᱛᱤ ᱵᱟᱠᱷᱮᱲ ᱨᱮ, ᱠᱟᱱᱦᱮᱲ ᱨᱮ, ᱠᱩᱫᱩᱢ ᱨᱮ, ᱟᱵᱚ ᱡᱟᱦᱟᱸ ᱛᱤᱱᱟᱹᱜ ᱵᱚᱱ ᱧᱮᱞ ᱟᱠᱟᱜᱼᱟ, ᱟᱵᱚᱣᱟᱜ ᱠᱟᱨᱟᱢ ᱵᱤᱱᱛᱤ ᱦᱩᱭᱩᱜ, ᱵᱷᱟᱸᱰᱟᱱ ᱵᱤᱱᱛᱤ ᱦᱩᱭᱩᱜ, ᱥᱟᱶᱛᱮ ᱡᱟᱦᱟᱸ ᱛᱤᱱᱟᱹᱜ ᱥᱮᱵᱟ ᱥᱮᱨᱣᱟ ᱦᱩᱭᱩᱜ, ᱡᱚᱛᱚ ᱡᱟᱭᱜᱟ ᱨᱮᱜᱮ ᱟᱵᱚᱣᱟᱜ ᱵᱚᱸᱜᱟ ᱵᱩᱨᱩ ᱟᱹᱰᱤ ᱦᱟᱦᱟᱲᱟᱜ᱾ ᱧᱮᱞ ᱟᱹᱜᱩ ᱟᱠᱟᱫ ᱵᱚᱱ᱾ ᱢᱮᱱᱠᱷᱟᱱ ᱱᱚᱣᱟ ᱞᱮ ᱞᱮᱜᱮᱡ ᱡᱟᱱᱟᱢ ᱫᱤᱥᱚᱢ ᱨᱮ ᱥᱟᱹᱨᱤᱜᱮ ᱟᱵᱚ ᱢᱟᱹᱱᱢᱤ ᱡᱟᱱᱟᱢ ᱱᱚᱣᱟ ᱫᱤᱥᱚᱢ ᱨᱮ ᱢᱮᱱᱟᱜ ᱵᱚᱱᱟ, ᱵᱚᱸᱜᱟ ᱠᱚᱣᱟᱜ ᱛᱷᱩᱢ ᱟᱥᱤᱥ ᱦᱟᱛᱟᱣᱮᱫᱼᱟ ᱵᱚᱱ, ᱜᱚᱰᱚᱜ ᱠᱟᱱᱟ ᱵᱚᱱ, ᱪᱟᱹᱠᱨᱤᱭᱮᱫᱼᱟ ᱵᱚᱱ, ᱵᱟᱹᱠᱨᱤᱭᱮᱫᱼᱟ ᱵᱚᱱ, ᱟᱨᱚ ᱟᱭᱢᱟ ᱠᱤᱪᱷᱩ ᱵᱚᱱ ᱠᱟᱹᱢᱤ ᱠᱟᱱᱟ ᱱᱟᱯᱟᱭᱚᱜ ᱞᱟᱹᱜᱤᱫ᱾ ᱟᱨ ᱟᱹᱰᱤᱜᱟᱱ ᱱᱚᱝᱠᱟ ᱢᱮᱱᱟᱜ ᱠᱚᱣᱟ ᱵᱚᱸᱜᱟ ᱫᱟᱲᱮᱛᱮ ᱵᱟᱹᱲᱤᱡᱟᱜ ᱦᱚᱸᱠᱚ ᱠᱟᱹᱢᱤᱭᱮᱫᱼᱟ, ᱡᱟᱦᱟᱸ ᱟᱠᱚᱣᱟᱜ ᱢᱮᱱ ᱨᱮ᱾ ᱛᱚ ᱛᱮᱦᱮᱧ ᱥᱟᱶᱛᱟ ᱮᱵᱷᱮᱱ ᱱᱚᱣᱟ ᱱᱤᱭᱩᱡᱽ ᱠᱟᱵᱷᱟᱨ ᱞᱟᱹᱜᱤᱫ ᱫᱟᱣ ᱮ ᱧᱟᱢ ᱟᱠᱟᱫᱼᱟ, ᱡᱟᱦᱟᱸ ᱟᱵᱚᱣᱟᱜ ᱱᱚᱣᱟ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ, ᱫᱷᱟᱹᱨᱛᱤᱯᱩᱨᱤ, ᱡᱟᱦᱟᱸ ᱢᱟᱹᱱᱢᱤ ᱥᱤᱨᱡᱚᱱ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱲᱟ ᱡᱟᱦᱟᱸᱭ ᱟᱵᱚ ᱢᱟᱹᱱᱢᱤ, ᱚᱱᱟ ᱡᱩᱜᱽ ᱠᱷᱚᱱᱟᱜ ᱛᱮᱦᱮᱧᱟᱜ ᱡᱟᱦᱟᱸ ᱱᱚᱣᱟ ᱡᱩᱜᱽ ᱨᱮ ᱛᱤᱦᱤᱧ ᱜᱮ ᱡᱟᱹᱱᱤᱡ ᱯᱷᱟᱥᱴ ᱴᱟᱭᱤᱢ ᱥᱳᱥᱟᱞ ᱢᱤᱰᱤᱭᱟ ᱠᱮ ᱫᱣᱟᱨᱟ ᱥᱟᱱᱟᱢ ᱫᱤᱥᱚᱢ ᱦᱚᱲ ᱱᱚᱣᱟ ᱵᱚᱸᱜᱟ ᱫᱟᱲᱮ ᱵᱚᱱ ᱧᱮᱞ ᱥᱟᱸᱜᱮ ᱫᱟᱲᱮᱭᱟᱜᱼᱟ᱾ ᱛᱚ ᱚᱠᱛᱚ ᱵᱟᱝ ᱛᱟᱺᱜᱤ ᱠᱟᱛᱮ ᱟᱹᱰᱤ ᱩᱥᱟᱹᱨᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱡᱟᱦᱟᱸ ᱵᱷᱤᱰᱤᱭᱳ ᱱᱤᱛᱚᱜ ᱯᱞᱮᱜ ᱠᱟᱱ, ᱞᱟᱭᱤᱵᱷ ᱴᱮᱞᱤᱠᱟᱥᱴ ᱦᱩᱭᱩᱜ ᱠᱟᱱ, ᱟᱹᱰᱤ ᱩᱥᱟᱹᱨᱟ ᱦᱳᱣᱟᱴᱥᱮᱯ ᱜᱨᱩᱯ, ᱯᱷᱮᱥᱵᱩᱠ ᱜᱨᱩᱯ, ᱡᱟᱦᱟᱸ ᱛᱤᱱᱟᱹᱜ ᱥᱳᱥᱟᱞ ᱢᱤᱰᱤᱭᱟ ᱢᱮᱱᱟᱜᱼᱟ, ᱡᱚᱛᱚ ᱨᱮᱵᱚᱱ ᱥᱮᱭᱟᱨ ᱢᱟ, ᱠᱟᱨᱚᱱ ᱱᱚᱣᱟ ᱟᱵᱚᱣᱟᱜ ᱟᱹᱰᱤ ᱢᱟᱨᱟᱝ ᱴᱷᱟᱠᱮᱫ, ᱟᱹᱰᱤ ᱢᱟᱨᱟᱝ ᱟᱸᱫᱷᱟ, ᱫᱟᱱᱟᱝ ᱡᱤᱱᱤᱥ ᱢᱮᱱᱟᱜ ᱛᱟᱵᱚᱱᱟ, ᱡᱟᱦᱟᱸ ᱵᱚᱱ ᱧᱮᱞ ᱫᱟᱲᱮᱭᱟᱜᱼᱟ᱾ ᱴᱷᱤᱠᱟ, ᱢᱟ ᱚᱠᱛᱚ ᱵᱚᱱ ᱛᱟᱺᱜᱤ ᱢᱟ᱾ ᱪᱟᱞᱟᱜ ᱠᱟᱱᱟ ᱛᱚ? ᱚᱱᱟ ᱠᱚ ᱯᱩᱨᱟᱹ ᱜᱨᱩᱯ ᱨᱮ ᱥᱮᱭᱟᱨ ᱠᱟᱜ ᱵᱮᱱ᱾ ᱚ, ᱛᱟᱦᱚᱞᱮ ᱴᱷᱤᱠ ᱜᱮᱭᱟ᱾ ᱦᱮᱸ, ᱩᱫᱩᱜ ᱵᱮᱱ, ᱱᱤᱛᱚᱜ ᱴᱟᱭᱤᱢ ᱢᱮᱱᱟᱜᱼᱟ, ᱡᱮ ᱦᱚᱸᱜᱼᱚᱭ ᱱᱚᱣᱟ ᱵᱮᱯᱟᱨ ᱠᱷᱟᱹᱛᱤᱨ ᱟᱞᱮ ᱵᱟᱞᱮ ᱫᱟᱲᱮ ᱠᱟᱣᱟ ᱢᱮᱱᱛᱮ᱾ ᱚᱸᱰᱮ ᱨᱚᱵᱤᱱ ᱦᱮᱢᱵᱨᱚᱢ ᱴᱷᱮᱱ ᱠᱮᱢᱮᱨᱟ ᱤᱭᱟᱹᱭ ᱵᱮᱱ, ᱥᱳᱭ ᱵᱮᱱ᱾ ᱨᱚᱵᱤᱱ ᱜᱚᱢᱠᱮ, ᱛᱤᱸᱜᱩᱱ ᱵᱮᱱ ᱛᱷᱚᱲᱟ, ᱦᱮᱸ᱾ ᱚᱱᱛᱮ ᱢᱟᱨᱥᱟᱞ ᱥᱮᱫ ᱪᱟᱞᱟᱜ, ᱢᱟᱨᱥᱟᱞ ᱥᱮᱫ᱾ ᱴᱷᱤᱠ ᱜᱮᱭᱟ, ᱴᱷᱤᱠ ᱜᱮᱭᱟ᱾ ᱢᱟ, ᱡᱟᱦᱟᱸ ᱴᱷᱮᱡ ᱡᱩᱛᱩᱜᱼᱟ, ᱯᱚᱡᱤᱥᱚᱱ ᱦᱟᱛᱟᱣ ᱛᱟᱵᱚᱱ ᱯᱮ᱾ ᱥᱯᱮᱥ ᱥᱯᱮᱥ ᱛᱮᱵᱮᱱ ᱞᱟᱹᱭᱟ, ᱟᱹᱰᱤ ᱥᱯᱤᱰ ᱵᱟᱵᱮᱱ ᱞᱟᱹᱭᱟ᱾ ᱱᱚᱣᱟ ᱥᱮᱫ ᱜᱮ ᱵᱷᱟᱜᱮ ᱧᱮᱞᱚᱜ ᱠᱟᱱ ᱛᱟᱦᱮᱸᱫ᱾ ᱱᱚᱛᱮ ᱤᱧ ᱛᱤᱸᱜᱩᱱᱟ᱾ ᱚᱱᱟ ᱜᱮ ᱴᱷᱤᱠ ᱜᱮᱭᱟ, ᱚᱱᱟ ᱚᱱᱛᱮ ᱜᱮ ᱴᱷᱤᱠ ᱜᱮᱭᱟ, ᱚᱱᱛᱮ᱾ ᱵᱟᱥ, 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 ᱦᱳᱭ, ᱱᱚᱛᱮ ᱫᱚ ᱵᱟᱵᱮᱱ ᱦᱤᱡᱩᱜᱼᱟ᱾ ᱦᱮᱸ, ᱦᱟᱱᱛᱮ ᱥᱟᱢᱟᱝ ᱵᱮᱱ᱾ ᱵᱟᱥ᱾ ᱛᱚ, ᱱᱤᱛᱚᱜ ᱵᱚᱱ ᱧᱮᱞ ᱧᱟᱢᱮ ᱠᱟᱱᱟ ᱨᱚᱵᱤᱱ ᱦᱮᱢᱵᱨᱚᱢ ᱜᱚᱢᱠᱮ ᱥᱟᱶᱨᱮ ᱟᱡᱨᱮᱱ ᱥᱟᱯᱟᱵ ᱛᱤ ᱡᱟᱦᱟᱸ ᱛᱤᱱᱟᱹᱜ ᱱᱚᱰᱮ ᱢᱮᱱᱟᱜ ᱠᱚᱣᱟ, ᱡᱟᱦᱟᱸᱭ ᱠᱚ ᱥᱟᱯᱲᱟᱣ ᱞᱮᱫᱼᱟ ᱛᱮᱦᱮᱧᱟᱜ ᱱᱚᱣᱟ ᱵᱚᱸᱜᱟ ᱫᱟᱲᱮ ᱥᱚᱫᱚᱨᱚᱜ ᱢᱟ, ᱧᱮᱞᱚᱜ ᱢᱟ, ᱥᱟᱹᱨᱤᱜᱮ ᱢᱮᱱᱟᱜᱼᱟ ᱥᱮ ᱵᱟᱹᱱᱩᱜᱼᱟ᱾ ᱱᱚᱣᱟ ᱞᱟᱹᱜᱤᱫ ᱥᱳᱥᱟᱞ ᱢᱤᱰᱤᱭᱟ ᱨᱮ ᱟᱹᱰᱤ ᱜᱟᱱ ᱵᱷᱤᱰᱤᱭᱳ ᱟᱯᱞᱳᱰ ᱟᱠᱟᱱᱟ, ᱟᱹᱰᱤ ᱜᱟᱱ ᱦᱚᱲ ᱛᱟᱺᱜᱤ ᱨᱮ ᱢᱮᱱᱟᱜ ᱠᱚᱣᱟ᱾ ᱢᱮᱱᱠᱷᱟᱱ ᱛᱮᱦᱮᱧ ᱦᱚᱴᱟᱛ ᱜᱮ ᱱᱚᱣᱟ ᱞᱟᱭᱤᱵᱷ ᱴᱮᱞᱤᱠᱟᱥᱴ ᱪᱮᱫᱟᱜ, ᱪᱮᱫ ᱠᱷᱟᱹᱛᱤᱨ ᱨᱚᱵᱤᱱ ᱦᱮᱢᱵᱨᱚᱢ ᱜᱚᱢᱠᱮ ᱪᱮᱫᱟᱜ ᱱᱚᱣᱟ ᱞᱟᱦᱟᱛᱮ ᱵᱟᱭ ᱞᱟᱹᱭ ᱞᱮᱜᱼᱟ, ᱱᱚᱣᱟ ᱫᱤᱱ ᱨᱮ ᱦᱩᱭᱩᱜ ᱠᱟᱱᱟ? ᱯᱟᱞᱮᱱᱮ ᱟᱸᱫᱷᱟ ᱠᱮᱫ ᱠᱚᱣᱟ ᱥᱮ ᱪᱮᱫ ᱠᱟᱨᱚᱱ ᱛᱮ? ᱨᱚᱵᱤᱱ ᱦᱮᱢᱵᱨᱚᱢ ᱜᱚᱢᱠᱮᱭᱟᱜ ᱢᱚᱪᱟ ᱟᱲᱟᱝ ᱛᱮᱵᱚᱱ ᱟᱸᱡᱚᱢ ᱥᱟᱸᱜᱮᱭᱟ᱾ ᱛᱚ ᱨᱚᱵᱤᱱ ᱦᱮᱢᱵᱨᱚᱢ ᱜᱚᱢᱠᱮ, ᱢᱟ ᱥᱟᱶᱛᱟ ᱟᱵᱮᱱ ᱠᱷᱚᱱ ᱟᱭᱢᱟ ᱡᱚᱦᱟᱨ᱾ ᱟᱨ ᱟᱵᱮᱱᱟᱜ ᱪᱮᱫ ᱠᱟᱱ ᱛᱟᱵᱮᱱᱟ ᱫᱤᱥᱚᱢ ᱦᱚᱲ ᱛᱟᱞᱟᱨᱮ ᱱᱚᱣᱟ ᱡᱟᱦᱟᱸ ᱠᱟᱛᱷᱟ ᱯᱷᱩᱴᱮᱞ ᱵᱮᱱ, ᱠᱟᱹᱴᱤᱡ ᱞᱤᱧ ᱥᱚᱫᱚᱨ ᱟᱵᱮᱱ ᱠᱟᱱᱟ, ᱢᱟ ᱞᱟᱹᱭ ᱥᱟᱸᱜᱮ ᱵᱮᱱ᱾ ᱦᱳᱭ, ᱱᱚᱣᱟ ᱡᱟᱦᱟᱸ ᱛᱮᱦᱮᱧᱟᱜ ᱡᱟᱦᱟᱸ ᱠᱟᱹᱢᱤ ᱦᱚᱨᱟ ᱟᱵᱚᱣᱟᱜ ᱠᱟᱱ ᱛᱟᱵᱚᱱᱟ, ᱟᱹᱰᱤ ᱯᱨᱚᱥᱮᱥ ᱵᱚᱱ ᱞᱟᱦᱟ ᱞᱮᱜᱼᱟ᱾ ᱢᱚᱫᱚᱱ ᱫᱟ ᱟᱭᱟᱜ ᱡᱟᱦᱟᱸ ᱠᱟᱛᱷᱟ, ᱟᱭᱟᱜ ᱡᱟᱦᱟᱸ ᱠᱟᱹᱢᱤ, ᱟᱭᱟᱜ ᱡᱟᱦᱟᱸ ᱠᱟᱹᱢᱤ ᱦᱚᱨᱟ ᱛᱟᱭ, ᱥᱮ ᱡᱟᱦᱟᱸ ᱯᱨᱚᱯᱷᱮᱥᱚᱱᱟᱞ ᱢᱮᱱᱟᱭᱟ, ᱱᱚᱣᱟ ᱠᱚᱫᱚ ᱟᱞᱮ ᱞᱤᱠᱷᱤᱛᱚ ᱵᱷᱟᱵᱮ ᱟᱞᱮ ᱟᱭᱟᱜ ᱪᱮᱞᱮᱧᱡᱽ ᱠᱚ ᱵᱟᱲᱟᱭ ᱦᱚᱪᱚ ᱞᱮᱭᱟ᱾ ᱱᱚᱣᱟ ᱨᱮᱱᱟᱜ ᱠᱚᱯᱤ ᱠᱟᱱᱟ᱾ ᱱᱚᱣᱟ ᱫᱚ ᱱᱚᱣᱟ ᱠᱟᱱᱟ, ᱟᱹᱰᱤ ᱜᱟᱱ, ᱟᱹᱰᱤ ᱫᱤᱱ ᱠᱷᱚᱱᱟᱜ ᱟᱹᱰᱤ ᱜᱟᱱ ᱵᱷᱤᱰᱤᱭᱳ ᱨᱮ ᱜᱩᱨᱞᱟᱹ ᱟᱹᱪᱩᱨᱚᱜ ᱠᱟᱱᱟ, ᱡᱟᱦᱟᱸᱭ ᱜᱮ ᱵᱚᱸᱜᱟ ᱟᱨ ᱵᱚᱸᱜᱟ ᱫᱟᱲᱮ, ᱰᱟᱹᱱ ᱟᱨ ᱰᱟᱹᱱ ᱨᱮᱱᱟᱜ ᱫᱟᱲᱮ ᱩᱫᱩᱜ ᱫᱟᱲᱮᱭᱟᱞᱮᱭᱟᱭ᱾ ᱛᱚ ᱩᱱᱤ ᱠᱮᱢᱮᱨᱟ ᱯᱟᱨᱥᱮᱱ ᱛᱷᱚᱲᱟ ᱠᱮᱢᱮᱨᱟ ᱰᱟᱣᱩᱱ ᱢᱮ᱾ ᱩᱱᱤ ᱟᱞᱮ ᱯᱟᱦᱴᱟ ᱥᱮᱫ ᱠᱷᱚᱱ 50 ᱞᱟᱠᱷ ᱴᱟᱠᱟ ᱥᱤᱨᱯᱟᱹ ᱞᱮ ᱮᱢᱟᱭᱟ᱾ ᱤᱱᱟᱹ ᱛᱟᱭᱚᱢ ᱵᱷᱟᱨᱚᱛᱤᱭᱚ ᱵᱤᱜᱽᱜᱟᱱ ᱠᱚᱢᱤᱴᱤ ᱚᱱᱟ ᱡᱤᱢᱮᱞ ᱨᱮ ᱢᱚᱫᱚᱱ ᱦᱮᱢᱵᱨᱚᱢ ᱫᱟᱫᱟ ᱱᱚᱣᱟ ᱟᱭᱟᱜ ᱳᱯᱮᱱ ᱪᱮᱞᱮᱧᱡᱽ ᱞᱟᱹᱭ ᱫᱚ ᱟᱞᱮ ᱜᱮ ᱟᱨᱦᱚᱸ ᱪᱮᱞᱮᱧᱡᱽ ᱮ ᱮᱢᱟᱜ ᱞᱮ ᱛᱟᱦᱮᱸᱫ᱾ ᱮᱱᱠᱷᱟᱱ ᱪᱮᱫ ᱚᱞ ᱨᱮᱱᱟᱜ ᱠᱟᱹᱴᱤᱡ ᱯᱟᱲᱦᱟᱣ ᱞᱟᱹᱜᱤᱫ ᱥᱚᱢᱯᱚᱛ ᱥᱚᱨᱢᱟ, ᱥᱚᱦᱚ ᱥᱚᱵᱷᱟᱯᱚᱛᱤ, ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ᱾ ᱵᱤᱥᱚᱭ ᱛᱟᱦᱮᱸ ᱞᱮᱱᱟ ᱟᱢᱤ ᱚᱞᱚᱠᱤᱠ ᱨᱚᱵᱤᱱ ᱜᱚᱢᱠᱮ, ᱛᱷᱚᱲᱟ ᱥᱞᱳ ᱧᱚᱜ ᱵᱮᱱ ᱨᱚᱲᱟ᱾ ᱥᱟᱛᱟᱢ ᱛᱟᱦᱮᱸ ᱞᱮᱱᱟ, ᱟᱡ ᱡᱟᱦᱟᱸᱭ ᱚᱞ ᱟᱠᱟᱫ ᱛᱟᱦᱮᱸ ᱚᱱᱟᱧ ᱯᱟᱲᱦᱟᱣ ᱠᱟᱱᱟ᱾ ᱟᱢᱤ ᱚᱞᱚᱠᱤᱠ ᱠᱷᱚᱢᱚᱛᱟ ᱫᱟᱨᱟ ডাইনির প্রমাণ দিতে আপনার চ্যালেঞ্জ গ্রহণ করছি। ᱩᱱᱤ ᱚᱞ ᱮᱫᱟ, "মহাশয়, আমি মদন হেমব্রম, একজন আদিবাসী ওঝা, গুণিন বা তান্ত্রিক জ্যোতিষী। আমার ঠিকানা গ্রাম ফুটিপাল, পোস্ট বেলিয়াবেড়া, থানা বেলিয়াবেড়া, জেলা ঝাড়গ্রাম। আমি একজন অলৌকিক ক্ষমতার অধিকারী। আমি আমার অলৌকিক ক্ষমতার দ্বারা ডাইনি সহ যে কোনো রোগ 1 থেকে 10 মিনিটের মধ্যে চিহ্নিত করে 100% গ্যারান্টি সহকারে সমাধান করতে পারি। অলৌকিক ক্ষমতার দ্বারা প্রমাণ করে দেখাতে পারি বাস্তবে ডাইনি আছে। আমি আপনার অলৌকিক ক্ষমতার দাবিদারকে 50 লক্ষ টাকার চ্যালেঞ্জ আমি গ্রহণ করতে রাজি আছি। আমি আপনার চ্যালেঞ্জ গ্রহণ করে প্রমাণ করে দিতে পারি বাস্তবে ডাইনি আছে। অলৌকিক ঘটনা ঘটে, আমার কাছে অলৌকিক ক্ষমতা আছে। আমি আপনার চ্যালেঞ্জ গ্রহণ করতে রাজি আছি। এবার আপনি জানাবেন কোথায়, কোন স্থানে, কোন তারিখে চ্যালেঞ্জের মুখোমুখি হবেন।" ᱱᱚᱣᱟ ᱚᱞ ᱠᱟᱛᱮ ᱠᱩᱞ ᱞᱮᱜᱼᱟᱭ 16/3/2025᱾ ᱱᱚᱰᱮ ᱟᱭᱟᱜ ᱥᱤᱜᱽᱱᱮᱪᱟᱨ ᱢᱮᱱᱟᱜᱼᱟ᱾ ᱫᱷᱚᱱᱱᱚᱵᱟᱫᱟᱱᱛᱮ, ᱢᱚᱫᱚᱱ ᱦᱮᱢᱵᱨᱚᱢ, ᱚᱡᱷᱟ ᱜᱩᱱᱤᱱ ᱛᱟᱱᱛᱨᱤᱠ ᱡᱳᱛᱤᱥᱤ᱾ ᱴᱷᱤᱠᱟᱱᱟ ᱜᱨᱟᱢ ᱯᱷᱩᱴᱤᱯᱟᱞ, ᱯᱳᱥᱴ ᱵᱮᱞᱤᱭᱟᱵᱮᱲᱟ, ᱛᱷᱟᱱᱟ ᱵᱮᱞᱤᱭᱟᱵᱮᱲᱟ, ᱡᱮᱞᱟ ᱡᱷᱟᱲᱜᱨᱟᱢ, ᱯᱤᱱ ᱱᱚᱢᱵᱚᱨ 721517᱾ ᱩᱱᱤᱭᱟᱜ ᱡᱳᱜᱟᱡᱳᱜᱽ ᱱᱟᱢᱵᱟᱨ ᱦᱚᱸ ᱱᱚᱣᱟ ᱨᱮ ᱮᱢ ᱞᱮᱫ᱾ ᱡᱚᱠᱷᱚᱱ ᱱᱚᱣᱟ ᱩᱱᱤ ᱠᱩᱞ ᱠᱮᱜᱼᱟᱭ, ᱮᱱᱠᱷᱟᱱ ᱚᱱᱟ ᱛᱟᱭᱚᱢ ᱦᱟᱸᱰᱮ ᱥᱮᱱᱴᱨᱟᱞ ᱠᱚᱢᱤᱴᱤ ᱠᱷᱚᱡ ᱦᱚᱸ ᱠᱚ ᱮᱢ ᱠᱟᱫᱮᱭᱟ᱾ ᱥᱮᱱᱴᱨᱟᱞ ᱠᱚᱢᱤᱴᱤ ᱨᱮᱱᱟᱜ ᱦᱚᱸ ᱨᱤᱯᱞᱟᱭ ᱠᱚ ᱮᱢ ᱠᱟᱫᱮᱭᱟ᱾ ᱱᱚᱜᱼᱚᱭ ᱯᱩᱨᱟᱹ ᱯᱮᱰ ᱨᱮ ᱧᱮᱞ ᱧᱟᱢᱮᱫ ᱵᱷᱟᱨᱚᱛᱤᱭᱚ ᱵᱤᱜᱽᱜᱟᱱ ᱳᱭᱛᱤᱡᱽᱡᱷᱚᱵᱟᱫᱤ ᱥᱚᱢᱤᱛᱤ, ᱢᱟᱱᱮ Science and Rationalist Association of India, ᱱᱚᱜᱼᱚᱭ ᱥᱳᱥᱟᱭᱴᱤ ᱨᱮᱡᱤᱥᱴᱨᱮᱥᱚᱱ ᱱᱟᱢᱵᱟᱨ ᱠᱚ ᱢᱮᱱᱟᱜᱼᱟ, ᱨᱮᱡᱤᱥᱴᱨᱮᱥᱚᱱ ᱮᱰᱨᱮᱥ ᱢᱮᱱᱟᱜᱼᱟ, ᱤᱢᱮᱞ ᱢᱮᱱᱟᱜᱼᱟ, ᱠᱚᱱᱴᱟᱠᱴ ᱢᱮᱱᱟᱜᱼᱟ, ᱦᱮᱰ ᱚᱯᱷᱤᱥ ᱢᱮᱱᱟᱜᱼᱟ ᱱᱚᱰᱮ᱾ ᱟᱨ ᱞᱤᱜᱟᱞ ᱡᱟᱦᱟᱸ ᱮᱰᱵᱟᱭᱡᱟᱨ ᱠᱚ ᱢᱮᱱᱟᱜ ᱟᱠᱟᱫ ᱠᱚᱣᱟ, ᱡᱮᱱᱟᱨᱮᱞ ᱥᱮᱠᱨᱮᱴᱟᱨᱤ ᱢᱮᱱᱟᱜ ᱟᱠᱟᱫ ᱠᱚᱣᱟ, ᱯᱨᱮᱥᱤᱰᱮᱱᱴ ᱢᱮᱱᱟᱜ ᱟᱠᱟᱫ ᱠᱚᱣᱟ, ᱣᱟᱨᱠᱤᱝ ᱯᱨᱮᱥᱤᱰᱮᱱᱴ ᱢᱮᱱᱟᱜ ᱟᱠᱟᱫ ᱠᱚᱣᱟ, ᱵᱷᱟᱭᱤᱥ ᱯᱨᱮᱥᱤᱰᱮᱱᱴ ᱢᱮᱱᱟᱜ ᱟᱠᱟᱫ ᱠᱚᱣᱟ, ᱡᱮᱱᱟᱨᱮᱞ ᱥᱮᱠᱨᱮᱴᱟᱨᱤ ᱢᱮᱱᱟᱜ ᱟᱠᱟᱫ ᱠᱚᱣᱟ, ᱡᱚᱭᱮᱱᱴ ᱥᱮᱠᱨᱮᱴᱟᱨᱤ ᱢᱮᱱᱟᱜ ᱟᱠᱟᱫ ᱠᱚᱣᱟ, ᱴᱨᱮᱡᱟᱨᱟᱨ ᱨᱮ ᱡᱟᱦᱟᱸᱭ ᱠᱚ ᱢᱮᱱᱟᱜ ᱟᱠᱟᱫ ᱠᱚᱣᱟ, ᱱᱚᱰᱮ ᱱᱚᱣᱟ ᱠᱚ ᱥᱟᱶᱛᱟ ᱮᱵᱷᱮᱱ ᱪᱟᱞᱟᱭ ᱦᱩᱭᱩᱜᱼᱟ᱾ ᱮᱱᱠᱷᱟᱱ ᱱᱩᱭ ᱡᱟᱦᱟᱸ ᱠᱚ ᱨᱤᱥᱤᱵᱷ ᱠᱮᱫ ᱛᱟᱭᱟ 27 ᱛᱟᱹᱨᱤᱠᱷ, ᱟᱨ ᱚᱸᱰᱮ ᱚᱱᱟ ᱴᱟᱭᱤᱢ ᱨᱮ ᱯᱷᱮᱨ ᱨᱤᱯᱞᱟᱭ ᱛᱟᱦᱮᱸ ᱠᱟᱱᱟ, ᱠᱳᱨᱴᱤ ᱢᱚᱫᱚᱱ ᱦᱮᱢᱵᱨᱚᱢ, ᱡᱟᱦᱟᱸ ᱡᱷᱟᱲᱜᱨᱟᱢ ᱛᱷᱟᱱᱟ ᱵᱮᱞᱤᱭᱟ, ᱵᱮᱲᱟ, ᱢᱚᱦᱟᱥᱚᱭ ᱛᱟᱱᱛᱨᱤᱠ ও অক্ষমতার দাবিদার হিসেবে ভারতীয় বিজ্ঞান ও সমিতিকে গত 16/3/2025 তারিখে সমিতির চ্যালেঞ্জ গ্রহণ করে দিয়েছেন। চিঠিতে আপনি দাবি করেছেন যে অলৌকিক ক্ষমতা দ্বারা ডাইনি সহ যে কোনো রোগ 10 মিনিটের ভিতরে চিকিৎসা করে। সমিতির একজন দায়িত্বশীল পদাধিকারী হিসাবে প্রাথমিকভাবে রবীন হেমব্রমকে আপনার অলৌকিক ক্ষমতার দাবি পরীক্ষার ব্যবস্থা করার দায়িত্ব দেওয়া হয়েছে। রবীন হেমব্রম আপনার সাথে এই বিষয়ে যোগাযোগ করবেন। আশা করছি আপনি সমিতির চ্যালেঞ্জ গ্রহণে সম্বন্ধে অবহিত আছেন। আশা করব আপনি নিজের অলৌকিক ক্ষমতার বিষয়ে আত্মবিশ্বাসী হলে রবীন হেমব্রমের সামনে উভয় পক্ষের আলোচনা সাপেক্ষে স্থির হওয়া দিনে উপস্থিত হয়ে নিজ ক্ষমতার পরিচয় দিন। আমরা দৃঢ়প্রত্যয় রাখি যে পৃথিবীতে অলৌকিক বলে কোনোদিন তুলনা এবং এরকম ক্ষমতা দরকার কেউ অর্থাৎ ছাড়া কিছুই নয়। তাই উক্ত দিনে আপনি না হলে বা আপনার দাবি পূরণ করতে না পারলে আপনি আরেকজন বলে পরিচিত হবেন। শুভেচ্ছা সহ জেনারেল সেক্রেটারি মণি রায়চৌধুরী, ভারতীয় বিজ্ঞান ও যুক্তিবাদী সমিতি। ᱚᱱᱟ ᱯᱟᱦᱴᱟ ᱥᱮᱫ ᱠᱷᱚᱱ ᱩᱱᱤ ᱨᱤᱯᱞᱟᱭ ᱮᱢ ᱦᱩᱭ ᱞᱮᱱᱟ᱾ ᱡᱟᱦᱟᱸ ᱫᱚ ᱟᱭᱟᱜ ᱡᱤᱢᱮᱞ ᱨᱮ ᱱᱚᱣᱟ᱾ ᱤᱱᱟᱹ ᱛᱟᱭᱚᱢ ᱤᱱᱟᱹ ᱛᱟᱭᱚᱢ ᱟᱨᱦᱚᱸ ᱡᱮ ᱤᱧ ᱱᱚᱣᱟ ᱫᱟᱭᱤᱛᱛᱚ ᱠᱚ ᱮᱢ ᱠᱟᱫᱤᱧᱟ, ᱩᱱᱠᱩ ᱦᱚᱸ ᱤᱧ ᱟᱨᱦᱚᱸ ᱥᱮᱱᱴᱨᱟᱞ ᱠᱚᱢᱤᱴᱤ ᱟᱠᱚᱣᱟᱜ ᱯᱮᱯᱟᱨ ᱠᱟᱱᱟ᱾ ᱱᱚᱰᱮ ᱠᱚ ᱚᱞᱮᱜᱼᱟ, ᱟᱞᱳᱠ ᱠᱷᱚᱢᱚᱛᱟ ᱫᱟᱹᱵᱤᱫᱟᱨ ᱪᱮᱞᱮᱧᱡᱽ ᱥᱨᱤ ᱨᱚᱵᱤ ᱦᱮᱢᱵᱨᱚᱢ ᱢᱚᱦᱟᱥᱚᱭ, ᱡᱚᱱᱤᱠ ᱦᱮᱢᱵᱨᱚᱢ, ᱡᱮᱞᱟ ᱡᱷᱟᱲᱠᱷᱚᱸᱰ ᱠᱷᱚᱱᱟᱜ ᱵᱮᱞᱤᱭᱟᱯᱟᱲᱟ ᱜᱨᱟᱢ ᱠᱷᱩᱴᱤᱯᱟᱞ, ᱱᱟᱢᱮᱨ ᱮᱠᱡᱚᱱ ᱛᱟᱱᱛᱨᱤᱠ ᱟᱞᱳᱠ ᱠᱷᱚᱢᱚᱛᱟ ᱫᱟᱹᱵᱤᱫᱟᱨ ᱦᱤᱥᱟᱹᱵ ᱵᱷᱟᱨᱚᱛ ᱵᱤᱜᱽᱜᱟᱱ ᱜᱚᱛᱚ 16/3/2025 ᱛᱟᱹᱨᱤᱠᱷᱮ ᱪᱮᱞᱮᱧᱡᱽ ᱜᱨᱚᱦᱚᱱ ᱠᱚᱨᱮ ᱮᱠᱴᱤ ᱪᱤᱴᱷᱤ ᱫᱤᱭᱮছেন। চিঠিতে তিনি দাবি করেছেন যে ক্ষমতার দ্বারা রোগ 10 ভিতরে চিহ্নিত করে 100% গ্যারান্টি সহ সমাধান করতে পারবেন। একজন দায়িত্বশীল পদাধিকারী হিসাবে প্রাথমিকভাবে তার তথাকথিত অলৌকিক ক্ষমতার পরীক্ষার ব্যবস্থা করার অনুরোধ করছি। আশা করি আপনি তার পরীক্ষা নিয়ে সহজে প্রমাণ করে দেবেন যে পৃথিবীতে অলৌকিক ক্ষমতা বলে কিছুই নেই, ছিল না এবং এরকম ক্ষমতা দাবিদারদের ভণ্ড প্রতারণা নয়। সংগ্রামী অভিনন্দন সহ মনীষ রায় চৌধুরী, জেনারেল সেক্রেটারি, ভারতীয় বিজ্ঞান ও যুক্তিবাদী সংঘ, Science and Rationalist Association of India᱾ ᱱᱚᱣᱟ ᱤᱧ ᱠᱚ ᱮᱢᱟᱣᱟᱫᱤᱧᱟ᱾ ᱡᱟᱦᱟᱸ ᱛᱤᱨᱮ ᱱᱚᱣᱟ ᱠᱚ ᱮᱢᱟᱣᱟᱫᱤᱧᱟ, ᱤᱱᱟᱹ ᱛᱟᱭᱚᱢ ᱤᱧ ᱪᱤᱠᱟᱹ ᱠᱮᱜᱼᱟ, ᱱᱚᱣᱟ ᱫᱚ, ᱱᱚᱣᱟ ᱡᱟᱦᱟᱸ ᱠᱟᱱᱟ, ᱱᱚᱣᱟ ᱤᱧ ᱟᱨᱦᱚᱸ ᱯᱩᱞᱤᱥ ᱯᱨᱚᱥᱟᱥᱚᱱ ᱵᱟᱠᱷᱨᱟ ᱱᱚᱣᱟ ᱤᱧ ᱪᱤᱴᱷᱤᱧ ᱚᱞ ᱠᱮᱜᱼᱟ᱾ ᱱᱚᱰᱮᱧ ᱚᱞ ᱞᱮᱜᱼᱟ, "To the officer in charge, headquarters, Ladwa, Paschim Bardhaman." Subject ᱞᱮᱜᱼᱟ, ডাইনি ও অলৌকিক মানে চ্যালেঞ্জের মুখোমুখি এক অন্ধবিশ্বাস কুসংস্কার তথা সচেতন শিবিরের অনুষ্ঠানের জন্য আবেদন। ᱡᱮ ᱱᱚᱝᱠᱟ ᱟᱞᱮ ᱞᱮ ᱠᱚᱨᱟᱣᱟ, ᱮᱱᱠᱷᱟᱱ ᱟᱯᱮᱭᱟᱜ ᱜᱚᱲᱚ ᱥᱚᱯᱚᱦᱚᱫ ᱟᱞᱮ ᱟᱹᱰᱤ ᱞᱟᱹᱠᱛᱤ ᱟᱞᱮᱭᱟ᱾ ᱤᱧ ᱚᱞ ᱞᱮᱜᱼᱟ, "মাননীয় মহাশয়, আপনাকে অবগত করাই যে আমি রবিন হেমব্রম, পিতা গুইরাম হেমব্রম, হরিপুর থানার অন্তর্গত কাটাবাড়িয়া গ্রামের স্থায়ী বাসিন্দা তথা ভারতীয় বিজ্ঞান ও যুক্তিবাদী সমিতির পশ্চিম বর্ধমান জেলার কমিটির সদস্য। উল্লেখ থাকে যে আমি ডাইনি ও অলৌকিকতার কুসংস্কার বিরোধী আন্দোলনের সাথে বিগত 25 বছর ধরে যুক্ত আছি। তাই সমাজকে সচেতনতার বার্তা দেওয়ার উদ্দেশ্যে সামাজিক মাধ্যমে প্রতিদিন বিভিন্ন চ্যানেলে আমি আমার মাতৃভাষা সন্তালিতে সাক্ষাৎকার দিয়ে থাকি। যে সকল ভিডিও দেখে স্বঘোষিত নাম্বার ওয়ান ওঝা, গুণী তান্ত্রিক, জ্যোতিষী তথা অলৌকিক শক্তিধর মদন হেমব্রম বিগত ইংরেজি 16/3/2025 তারিখে লিখিতভাবে ভারতীয় বিজ্ঞান ও যুক্তিবাদী সমিতিকে খোলা চ্যালেঞ্জ জানিয়েছেন যে বাস্তবে ডাইনি ও অলৌকিক শক্তি আছে এবং আমি অলৌকিক শক্তিধর হিসেবে প্রমাণ করে বাস্তবে দেখাবো। এমতাবস্থায় মহাশয়, যাহাতে আমরা একটি সামাজিক সচেতনতার উদ্দেশ্যে আগামী ইংরেজি 13/3/2025 তারিখে সচেতনতা শিবির করতে পারি, তার অনুমতি দিয়ে বাধিত করিবেন। ᱟᱵᱚ 13 ᱛᱟᱹᱨᱤᱠᱷ ᱚᱱᱟ ᱮᱢ ᱠᱟᱛᱮ ᱟᱵᱚ ᱵᱚ ᱮᱢ ᱞᱮᱜᱼᱟ᱾ ᱱᱚᱰᱮ ᱤᱧ ᱱᱚᱣᱟ ᱪᱤᱴᱷᱤᱧ ᱮᱢᱟᱫ ᱠᱚ ᱛᱟᱦᱮᱱᱟ 30 ᱛᱟᱹᱨᱤᱠᱷ᱾ ধন্যবাদ ᱟᱱᱛᱮ ᱨᱚᱵᱤᱱ ᱦᱮᱢᱵᱨᱚᱢ, লেখক, যুক্তিবাদী ও সমাজকর্মী, সদস্য, ভারতীয় বিজ্ঞান ও যুক্তিবাদী সমিতি, পশ্চিম বর্ধমান জেলা কমিটি। ᱱᱚᱜᱼᱚᱭ ᱱᱚᱣᱟ ᱤᱧ ᱞᱤᱠᱷᱤᱛᱚ ᱵᱷᱟᱵᱮᱧ ᱮᱢ ᱞᱮᱫ ᱠᱚᱣᱟ᱾ ᱢᱮᱱᱠᱷᱟᱱ ᱯᱩᱞᱤᱥ ᱱᱚᱣᱟ ᱟᱸᱫᱷᱟ ᱯᱟᱹᱛᱭᱟᱹᱣ ᱵᱟᱧᱪᱟᱣ ᱵᱟᱠᱷᱨᱟ ᱥᱮ ᱱᱚᱣᱟ ᱟᱸᱫᱷᱟ ᱯᱟᱹᱛᱭᱟᱹᱣ ᱡᱤᱭᱟᱹᱲ ᱫᱚᱦᱚ ᱵᱟᱠᱷᱨᱟ ᱵᱷᱟᱨᱚᱛ ᱨᱮᱱᱟᱜ ᱥᱚᱝᱵᱤᱫᱷᱟᱱ ᱟᱨᱴᱤᱠᱮᱞ 1954 ᱟᱨ 1940 ᱨᱮ ᱞᱟᱹᱭ ᱫᱚ ᱵᱞᱮᱠ ᱢᱮᱡᱤᱠ ᱨᱮᱢᱮᱰᱤᱥ ᱮᱠᱴ ᱟᱨ ᱰᱨᱟᱜᱥ ᱮᱱᱰ ᱠᱚᱥᱢᱮᱴᱤᱠ ᱮᱠᱴ, ᱱᱚᱝᱠᱟᱱᱟᱜ ᱟᱹᱰᱤ ᱠᱮᱴᱮᱡ ᱟᱹᱱ ᱟᱹᱨᱤ ᱟᱹᱭᱤᱱ ᱛᱟᱦᱮᱸ ᱛᱩᱞᱩᱡ ᱦᱚᱸ ᱥᱚᱨᱠᱟᱨ ᱱᱚᱝᱠᱟᱱᱟᱜ ᱠᱚᱫᱚᱢ ᱵᱟᱭ ᱦᱟᱛᱟᱣᱮᱫᱼᱟ, ᱟᱺᱜᱤᱵᱷᱟᱨ ᱵᱟᱭ ᱜᱚᱜ ᱞᱟᱹᱜᱤᱫᱚᱜ ᱠᱟᱱᱟ᱾ ᱡᱟᱦᱟᱸ ᱫᱚ ᱟᱵᱚ ᱵᱷᱟᱨᱚᱛ ᱨᱮᱱᱟᱜ ᱚᱱᱟ ᱥᱚᱝᱵᱤᱫᱷᱟᱱ ᱨᱮᱜᱮ ᱵᱷᱟᱨᱚᱛ ᱨᱮᱱᱟᱜ ᱟᱨᱴᱤᱠᱮᱞ 51A close of H, ᱡᱟᱦᱟᱸ ᱫᱚ ᱥᱟᱭᱮᱱᱴᱤᱯᱷᱤᱠ ᱴᱮᱢᱯᱟᱨᱟᱢᱮᱱᱴ ᱤᱱᱠᱟᱨᱮᱡᱽ ᱞᱟᱹᱭ ᱫᱚ ᱟᱵᱚ ᱡᱟᱦᱟᱸ ᱥᱟᱬᱮᱥ ᱫᱤᱥ ᱦᱩᱫᱤᱥ ᱯᱟᱥᱱᱟᱣ ᱵᱟᱠᱷᱨᱟ, ᱚᱱᱟ ᱫᱚ ᱡᱚᱛᱚ ᱦᱚᱲᱟᱜ ᱫᱟᱹᱭᱠᱟᱹ ᱥᱟᱞᱟᱜ ᱟᱺᱜᱤᱵᱷᱟᱨ ᱜᱮ ᱠᱟᱱ ᱛᱟᱵᱚᱱᱟ᱾ ᱚᱱᱟ ᱥᱟᱬᱮᱥ ᱤᱫᱤ ᱠᱟᱛᱮ ᱡᱟᱦᱟᱸ ᱜᱮ ᱡᱟᱦᱟᱸ ᱟᱵᱚ ᱵᱚ ᱧᱮᱞᱮᱜᱼᱟ, ᱩᱭᱦᱟᱹᱨ ᱟᱵᱚ, ᱦᱩᱫᱤᱥ ᱟᱵᱚ, ᱱᱚᱣᱟ ᱛᱩᱞᱟᱹ ᱡᱚᱠᱷᱟ ᱠᱟᱛᱮ ᱥᱟᱹᱨᱤᱭᱟᱜ ᱟᱯᱱᱟᱨ ᱞᱟᱹᱠᱛᱤ ᱠᱟᱱᱟ, ᱵᱟᱹᱲᱤᱡᱟᱜ ᱫᱚ ᱥᱟᱦᱟ ᱜᱤᱰᱤ ᱠᱟᱜ᱾ ᱛᱚ ᱱᱚᱣᱟ ᱠᱩᱨᱩᱢᱩᱴᱩ ᱛᱮ ᱱᱚᱣᱟ ᱥᱟᱯᱲᱟᱣ ᱦᱩᱭ ᱞᱮᱱᱟ, ᱡᱟᱦᱟᱸ ᱯᱟᱨᱢᱤᱥᱚᱱ ᱵᱟᱝ ᱧᱟᱢ ᱞᱮᱱ ᱠᱷᱟᱹᱛᱤᱨ ᱛᱮ ᱫᱤᱥᱚᱢ ᱦᱚᱲ ᱛᱟᱞᱟᱨᱮ ᱟᱨᱦᱚᱸ ᱫᱚᱦᱲᱟ ᱛᱮ ᱤᱧ ᱠᱷᱚᱡᱚᱜ ᱠᱟᱱ ᱛᱟᱵᱚᱱᱟ᱾ ᱟᱨ ᱚᱱᱟ ᱡᱟᱦᱟᱸ ᱟᱵᱚ ᱵᱚ ᱜᱚᱴᱟ ᱞᱮᱫ, ᱚᱱᱟ ᱡᱟᱦᱟᱸ ᱫᱤᱥᱚᱢ ᱦᱚᱲ ᱡᱟᱦᱟᱸ ᱟᱹᱰᱤ ᱥᱟᱸᱜᱮ ᱥᱟᱸᱜᱮ ᱫᱤᱥᱚᱢ ᱦᱚᱲ ᱛᱟᱞᱟᱨᱮ ᱥᱮ ᱟᱹᱰᱤ ᱥᱟᱸᱜᱮ ᱫᱤᱥᱚᱢ ᱦᱚᱲ ᱛᱟᱞᱟᱨᱮ ᱵᱟᱵᱚ ᱩᱫᱩᱜ ᱫᱟᱲᱮ ᱞᱟᱹᱜᱤᱫ ᱢᱤᱫ ᱥᱮᱫ ᱫᱩᱠ ᱛᱟᱦᱮᱸᱭᱮᱱ ᱨᱮᱦᱚᱸ, ᱛᱮᱦᱮᱧ ᱚᱱᱟ ᱡᱟᱦᱟᱸ ᱧᱮᱞ ᱨᱮᱱᱟᱜ ᱟᱵᱚᱣᱟᱜ ᱟᱥ ᱛᱟᱦᱮᱸ ᱞᱮᱱᱟ, ᱵᱚᱸᱜᱟ ᱫᱟᱲᱮ ᱥᱮ ᱵᱚᱸᱜᱟ ᱟᱨ ᱰᱟᱹᱱ ᱟᱨ ᱰᱟᱹᱱ ᱫᱟᱲᱮ ᱥᱮ ᱚᱞᱚᱠᱤᱠ ᱢᱮᱱ ᱫᱚ ᱦᱩᱭᱩᱜ ᱠᱟᱱᱟ, ᱡᱟᱦᱟᱸ ᱫᱚ ᱱᱚᱣᱟ ᱧᱮᱞ ᱵᱟᱝ ᱧᱮᱞᱚᱜᱼᱟ ᱥᱮ ᱪᱮᱫ ᱚᱱᱠᱟᱱᱟᱜ, ᱚᱱᱟ ᱠᱚ ᱚᱱᱠᱟᱱᱟᱜ ᱡᱤᱱᱤᱥ ᱡᱟᱦᱟᱸ ᱠᱚ ᱞᱟᱹᱭᱟ ᱡᱮ ᱟᱹᱰᱤ ᱟᱹᱰᱤ ᱢᱟᱨᱟᱝ ᱢᱟᱨᱟᱝ ᱡᱤᱱᱤᱥ ᱵᱚ ᱠᱟᱹᱢᱤ ᱫᱟᱲᱮᱭᱟᱜᱼᱟ᱾ ᱦᱮᱸ, ᱡᱟᱦᱟᱸ ᱜᱮᱵᱚ ᱢᱚᱱᱮᱭᱟ ᱚᱱᱟ ᱜᱮᱵᱚ ᱠᱟᱹᱢᱤ ᱫᱟᱲᱮᱭᱟᱜᱼᱟ᱾ ᱚᱞᱚᱠᱤᱠ ᱫᱚ ᱚᱱᱠᱟᱱᱟᱜ ᱡᱤᱱᱤᱥ ᱠᱟᱱᱟ, ᱡᱟᱦᱟᱸ ᱜᱮᱵᱚ ᱢᱚᱱᱮᱭᱟ ᱚᱱᱟ ᱜᱮᱵᱚ ᱠᱟᱹᱢᱤ ᱫᱟᱲᱮᱭᱟᱜᱼᱟ᱾ ᱛᱚ ᱚᱱᱟ ᱧᱮᱞ ᱞᱟᱹᱜᱤᱫ ᱜᱮ ᱛᱮᱦᱮᱧ ᱱᱚᱣᱟ ᱨᱚᱯᱚᱲ ᱟᱠᱷᱲᱟ ᱵᱚ ᱫᱚᱦᱚ ᱟᱠᱟᱫᱼᱟ᱾ ᱛᱚ ᱫᱮᱞᱟ, ᱟᱨ ᱫᱤᱥᱚᱢ ᱦᱚᱲ ᱮᱱᱠᱷᱟᱱ ᱵᱚ ᱵᱩᱡᱷᱟᱹᱣ ᱠᱮᱫᱼᱟ ᱪᱮᱫᱟᱜ ᱟᱵᱚ ᱱᱚᱣᱟ ᱥᱟᱸᱜᱮ ᱦᱚᱲ ᱟᱛᱮ ᱫᱤᱥᱚᱢ ᱦᱚᱲ ᱛᱟᱞᱟᱨᱮ ᱱᱚᱣᱟ ᱵᱟᱵᱚ ᱫᱟᱲᱮᱭᱟᱫᱟ, ᱪᱮᱫᱟᱜ ᱥᱮ ᱯᱟᱨᱢᱤᱥᱚᱱ ᱵᱟᱝᱵᱚ ᱧᱟᱢ ᱞᱮᱜᱼᱟ, ᱯᱩᱞᱤᱥ ᱯᱨᱚᱴᱮᱠᱥᱚᱱ ᱵᱟᱝᱠᱚ ᱜᱚᱲᱚ ᱞᱮᱱᱟ, ᱯᱩᱞᱤᱥ ᱯᱨᱚᱥᱟᱥᱚᱱ ᱵᱟᱝᱠᱚ ᱜᱚᱲᱚ ᱞᱮᱱᱟ᱾ ᱛᱚᱵᱮ ᱵᱮᱯᱟᱨ ᱯᱚᱛᱨᱤᱠᱟ ᱨᱮ ᱡᱟᱦᱟᱸ ᱛᱤᱱᱟᱹᱜ ᱩᱰᱩᱠᱚᱜᱼᱟ, ᱚᱱᱟ ᱦᱚᱸᱠᱚ ᱴᱷᱤᱠᱟᱹ ᱜᱮᱭᱟ ᱡᱮ ᱱᱚᱝᱠᱟ ᱟᱞᱮᱭᱟᱜ ᱡᱟᱦᱟᱸ ᱛᱤᱱᱟᱹᱜ ᱜᱚᱲᱚ ᱵᱟᱝ ᱛᱟᱦᱮᱸ ᱨᱮᱦᱚᱸ, ᱟᱞᱮ ᱡᱩᱠᱛᱤᱵᱟᱫᱤ ᱠᱚ ᱡᱟᱦᱟᱸ ᱛᱤᱱᱟᱹᱜ ᱯᱨᱚᱥᱟᱥᱚᱱ ᱦᱚᱸ ᱡᱩᱫᱤ ᱠᱚ ᱠᱩᱨᱩᱢᱩᱴᱩᱭᱟ ᱡᱮ ᱱᱚᱣᱟ ᱟᱸᱫᱷᱟ ᱯᱟᱹᱛᱭᱟᱹᱣ ᱥᱟᱦᱟ ᱞᱟᱹᱜᱤᱫ ᱡᱟᱦᱟᱸ ᱥᱟᱭᱮᱱᱴᱤᱯᱷᱤᱠ ᱴᱮᱢᱯᱟᱨᱢᱮᱱᱴ ᱤᱫᱤ ᱠᱟᱛᱮ ᱟᱞᱮ ᱞᱮ ᱞᱟᱹᱲᱦᱟᱹᱭ ᱠᱟᱱᱟ, ᱨᱚᱲᱮᱫᱼᱟ ᱞᱮ, ᱚᱱᱟ ᱫᱚ ᱛᱤᱥ ᱦᱚᱸ ᱵᱟᱝ ᱠᱚ ᱨᱩᱠᱷᱟᱹᱣ ᱫᱟᱲᱮᱭᱟᱜᱼᱟ᱾ ᱛᱚ ᱱᱚᱣᱟ ᱯᱨᱚᱢᱟᱱ ᱛᱤᱦᱤᱧ ᱱᱚᱜᱼᱚᱭ ᱞᱮ ᱮᱢᱮᱜᱼᱟ, ᱛᱤᱦᱤᱧ ᱱᱚᱝᱠᱟᱱᱟᱜ ᱢᱤᱫᱴᱮᱱ ᱨᱚᱯᱚᱲ ᱟᱠᱷᱲᱟ ᱥᱟᱯᱲᱟᱣ ᱵᱟᱠᱷᱨᱟ᱾ ᱛᱤᱦᱤᱧ ᱵᱚ ᱧᱮᱞᱟ, ᱫᱮᱞᱟ ᱟᱵᱚᱣᱟᱜ ᱛᱤᱦᱤᱧ ᱡᱟᱦᱟᱸ ᱥᱟᱛᱟᱢ ᱛᱟᱦᱮᱸ ᱞᱮᱱᱟ, ᱚᱱᱟ ᱥᱟᱛᱟᱢ ᱨᱮ ᱢᱟᱱᱚᱛᱟᱱ ᱟᱵᱚ ᱢᱚᱫᱚᱱ ᱫᱟᱫᱟ, ᱢᱚᱫᱚᱱ ᱦᱮᱢᱵᱨᱚᱢ, ᱟᱵᱚ ᱥᱚᱯᱚᱱ ᱦᱟᱸᱥᱫᱟ ᱫᱟᱫᱟ, ᱟᱵᱚ ᱪᱚᱢᱯᱟ ᱢᱟᱹᱭ, ᱱᱩᱠᱩ ᱠᱚ ᱦᱮᱡ ᱥᱮᱴᱮᱨ ᱟᱠᱟᱫ ᱵᱚᱱᱟ᱾ ᱟᱨ ᱦᱮᱡ ᱥᱮᱴᱮᱨ ᱟᱠᱟᱱ ᱠᱷᱟᱹᱛᱤᱨ ᱛᱮ ᱥᱟᱹᱨᱤᱜᱤᱧ ᱞᱟᱹᱭᱟ, ᱱᱚᱣᱟ ᱫᱚ ᱜᱚᱨᱚᱵᱽ ᱥᱟᱞᱟᱜ ᱤᱧ ᱞᱟᱹᱭᱟ ᱡᱮ ᱡᱟᱦᱟᱸ ᱛᱤᱱᱟᱹᱜ ᱫᱤᱱ ᱠᱷᱚᱱᱟᱜ ᱱᱚᱜᱼᱚᱭ ᱵᱚ ᱨᱚᱲᱮᱫᱼᱟ ᱡᱮ ᱥᱟᱹᱨᱤᱜᱮ ᱱᱚᱝᱠᱟᱱᱟᱜ ᱡᱩᱫᱤ ᱢᱮᱱᱟᱜ ᱠᱟᱜᱼᱟ, ᱟᱨ ᱡᱟᱦᱟᱸ ᱛᱤᱱᱟᱹᱜ ᱚᱡᱷᱟ ᱥᱚᱠᱟ ᱡᱟᱱ ᱜᱩᱨᱩ ᱛᱟᱱᱛᱨᱤᱠ ᱯᱤᱨ ᱵᱟᱵᱟ ᱡᱳᱛᱤᱥᱤ ᱡᱟᱦᱟᱸ ᱛᱤᱱᱟᱹᱜ ᱱᱚᱝᱠᱟᱱ ᱢᱮᱱᱟᱜ ᱠᱚᱣᱟ, ᱥᱟᱹᱨᱤᱜᱮ ᱡᱩᱫᱤ ᱟᱯᱮ ᱴᱷᱮᱱ ᱫᱟᱲᱮ ᱢᱮᱱᱟᱜᱼᱟ, ᱥᱟᱹᱨᱤᱜᱮ ᱡᱩᱫᱤ ᱟᱯᱮ ᱴᱷᱮᱱ ᱱᱟᱥᱮ ᱦᱚᱸ ᱫᱟᱲᱮ ᱢᱮᱱᱟᱜᱼᱟ, ᱛᱚ ᱦᱮᱡ ᱠᱟᱛᱮ ᱱᱚᱰᱮ ᱩᱫᱩᱜ ᱨᱮ ᱪᱮᱫ ᱵᱚᱛᱚᱨ? ᱛᱤᱱ ᱱᱩᱠᱩ ᱠᱚ ᱞᱟᱹᱭᱟ ᱢᱚᱫᱚᱱ ᱫᱟ ᱛᱟᱠᱚ ᱡᱮ ᱱᱩᱠᱩ ᱪᱮᱫ ᱞᱮᱠᱟ ᱥᱟᱹᱜᱩᱱ ᱫᱟᱨᱟᱢ ᱦᱩᱭᱩᱜ ᱠᱟᱱᱟ ᱥᱮ ᱵᱟᱝ, ᱱᱩᱠᱩ ᱥᱟᱶᱛᱮ ᱡᱟᱦᱟᱱᱟᱜ ᱵᱮᱵᱟᱹᱲᱤᱡ, ᱡᱟᱦᱟᱱᱟᱜ ᱞᱮ ᱡᱟᱦᱟᱱᱟᱜ ᱞᱮ ᱱᱤᱛ ᱫᱷᱟᱹᱨᱤᱡ ᱛᱮ ᱡᱟᱦᱟᱱᱟᱜ ᱞᱮ ᱪᱤᱠᱟᱹ ᱟᱠᱟᱫ ᱠᱚ, ᱟᱯᱮ ᱯᱮ ᱧᱮᱞ ᱫᱟᱲᱮᱭᱟᱜ ᱠᱟᱱᱟ ᱞᱟᱭᱤᱵᱷ ᱛᱟᱞᱟᱛᱮ᱾ ᱛᱚ ᱢᱚᱫᱚᱱ ᱫᱟ ᱚᱱᱟ ᱚᱞ ᱠᱟᱛᱮ ᱞᱤᱠᱷᱤᱛᱚ ᱵᱷᱟᱵᱮ ᱚᱱᱠᱟᱱᱟᱜ ᱮᱢ ᱠᱟᱜᱼᱟ᱾ ᱱᱚᱜᱼᱚᱭ ᱱᱚᱝᱠᱟᱱᱟᱜ ᱦᱩᱭᱩᱜ ᱠᱟᱱᱟ ᱟᱞᱮᱭᱟᱜ ᱪᱮᱞᱮᱧᱡᱽ ᱫᱚ, ᱚᱞ ᱠᱟᱛᱮ ᱮᱢᱚᱜ ᱛᱟᱵᱚᱱ ᱯᱮ ᱟᱨ ᱫᱮᱞᱟ ᱥᱚᱫᱚᱨ ᱥᱟᱢᱟᱝ ᱦᱤᱡᱩᱜ ᱛᱟᱵᱚᱱ ᱯᱮ᱾ ᱟᱨ ᱟᱯᱮᱭᱟᱜ ᱫᱟᱲᱮ ᱥᱟᱹᱨᱤ ᱜᱮ ᱡᱩᱫᱤ ᱢᱮᱱᱟᱜᱼᱟ, ᱯᱨᱚᱢᱟᱱ ᱯᱮ, ᱟᱨ ᱵᱟᱝᱠᱷᱟᱱ ᱞᱟᱹᱭ ᱯᱮ ᱡᱮ ᱟᱞᱮ ᱫᱚ ᱵᱟᱞᱮ ᱫᱟᱲᱮᱭᱟᱜᱼᱟ, ᱱᱚᱝᱠᱟᱱᱟᱜ ᱵᱟᱹᱱᱩᱜᱼᱟ᱾ ᱱᱚᱣᱟ ᱜᱮ ᱵᱟᱲᱟᱭᱚᱜᱼᱟ᱾ ᱛᱚ ᱢᱟ ᱡᱟᱹᱥᱛᱤ ᱠᱟᱛᱷᱟ ᱵᱟᱝ ᱥᱟᱺᱜᱤᱧ ᱠᱟᱛᱮ ᱥᱮ ᱡᱟᱹᱥᱛᱤ ᱠᱟᱛᱷᱟ ᱵᱟᱝ ᱨᱚᱲ ᱠᱟᱛᱮ ᱢᱟ ᱱᱤᱛᱚᱜ ᱥᱟᱛᱟᱢ ᱥᱮᱫ ᱵᱚ ᱨᱩᱣᱟᱹᱲᱟ᱾ ᱟᱨ ᱫᱟᱫᱟ, ᱩᱱᱤᱭᱟᱜ ᱫᱟᱫᱟ ᱡᱟᱦᱟᱸ ᱵᱮᱱᱟᱨ ᱟᱞᱮ ᱮᱢᱟᱜ ᱞᱮ ᱛᱟᱦᱮᱱᱟ, ᱛᱚ ᱱᱚᱣᱟ ᱦᱚᱸ ᱠᱟᱹᱴᱤᱡ ᱤᱧ ᱯᱟᱲᱦᱟᱣ ᱟᱸᱡᱚᱢ ᱨᱮᱱᱟᱜ ᱤᱧ ᱨᱤᱠᱟᱹᱭᱟ ᱢᱟᱲᱟᱝ ᱨᱮ᱾ ᱛᱚ ᱚᱱᱟᱜᱮ ᱟᱸᱡᱚᱢ ᱛᱟᱵᱚᱱ ᱯᱮ᱾ ᱠᱟᱱᱛᱚ ᱯᱨᱤᱛᱷᱤᱵᱤᱨ জ্যোতিষী অঝা সবাই ফেল, সবাই ফেল। তান্ত্রিক গুরু বাবা, আদিবাসী অঝা, তান্ত্রিক জ্যোতিষী অঝা মদন হেমব্রম, নাম্বার 1 তান্ত্রিক। ᱢᱚᱦᱟᱯᱨᱚᱵᱷᱩ ᱢᱚᱦᱟᱵᱚᱨᱚᱱ ᱫᱟᱱ ᱵᱚᱨᱚᱱ ᱱᱚᱭ, ᱡᱟᱭᱦᱳᱠ ᱱᱩᱭ ᱟᱭᱟᱜ ᱚᱱᱟ ᱢᱟ ᱠᱟᱱᱟ᱾ ᱱᱚᱰᱮ ᱵᱮᱢᱟ ᱠᱷᱟᱯᱟ, ᱠᱟᱞᱤᱢᱟ, ᱵᱚᱠᱟ ᱠᱟᱞᱤᱫᱟᱥ, ᱜᱳᱛᱚᱢ ᱵᱩᱫᱽᱫᱷᱚ, ᱰᱟᱠᱛᱟᱨ ᱵᱤᱫᱷᱟᱱ ᱪᱚᱱᱫᱨᱚ ᱨᱟᱭ, ᱡᱟᱦᱮᱨ ᱟᱭᱳ, ᱢᱟᱨᱟᱝ ᱵᱩᱨᱩ, ᱥᱟᱹᱫᱷᱩ ᱨᱟᱢᱪᱟᱸᱫᱽ ᱢᱩᱨᱢᱩ, ᱵᱟᱵᱟ ᱛᱤᱞᱠᱟᱹ ᱢᱟᱹᱡᱷᱤ, ᱵᱟᱵᱟ ᱵᱤᱨ ᱥᱤᱫᱩ ᱠᱟᱹᱱᱦᱩ, ᱵᱤᱨ ᱠᱟᱹᱱᱦᱩ ᱢᱩᱨᱢᱩ, ᱵᱤᱫᱩ ᱠᱩᱝᱠᱟ, ᱪᱚᱱᱫᱚᱱ ᱠᱩᱝᱠᱤ, ᱡᱮ ᱠᱳᱱᱳ ᱥᱚᱢᱚᱥᱥᱟᱨ যে কোনো সমস্যার রোগ সমাধান করা হয়। দেখি, 1 মিনিট থেকে 10 মিনিটের মধ্যে সমস্যার 100% গ্যারান্টি সহকারে যে কোনো সমস্যার সমাধান করা হয়। যাই হোক, ᱴᱷᱤᱠ ᱜᱮᱭᱟ᱾ নিজের তরুতলা জীর্ণ মন্দিরে বসে সমস্ত পূর্তিকরণ করা হয়। সময় সকাল 9টা থেকে বিকাল 3টা পর্যন্ত, প্রতি সোমবার, বুধবার, শুক্রবার, রবিবার। যোগাযোগ ঠিকানা ফুটিপাল, থানা বেলিয়াবেড়া, পোস্ট বেলিয়াবেড়া, জেলা ঝাড়গ্রাম, পিন নম্বর 721517। ᱢᱳᱵᱟᱭᱤᱞ ᱱᱟᱢᱵᱟᱨ ᱦᱚᱸᱭ ᱮᱢ ᱠᱟᱜᱼᱟ, ᱚᱱᱟ ᱫᱚ ᱟᱞᱮ ᱵᱟᱞᱮ ᱪᱷᱟᱹᱴᱭᱟᱹᱨ᱾ ᱛᱚ ᱱᱚᱣᱟ ᱛᱟᱦᱮᱸ ᱞᱮᱱᱟ᱾ ᱟᱨ ᱟᱵᱚ ᱛᱮᱦᱮᱧ ᱥᱟᱛᱟᱢ ᱨᱮ ᱢᱮᱛᱟᱭᱤᱱ ᱞᱚᱜᱚᱱ ᱫᱷᱟᱨᱟ, ᱢᱚᱫᱚᱱ ᱫᱟ ᱟᱨ ᱥᱚᱯᱚᱱ ᱫᱟ, ᱟᱵᱮᱱ ᱞᱚᱜᱚᱱ ᱫᱷᱟᱨᱟ ᱢᱟ ᱦᱤᱡᱩᱜ ᱛᱟᱵᱮᱱ ᱵᱮᱱ ᱫᱟᱫᱟ᱾ ᱥᱟᱹᱜᱩᱱ ᱫᱟᱨᱟᱢ ᱛᱟᱦᱮᱱ ᱠᱟᱱᱟ ᱟᱵᱮᱱᱟᱜ ᱟᱞᱮᱭᱟᱜ ᱱᱚᱣᱟ ᱨᱚᱯᱚᱲ ᱟᱠᱷᱲᱟ ᱨᱮ᱾ ᱟᱹᱰᱤ ᱟᱹᱰᱤ ᱥᱟᱨᱦᱟᱣ ᱫᱟᱫᱟ, ᱩᱱ ᱥᱟᱺᱜᱤᱧ ᱠᱷᱚᱱ ᱛᱮᱦᱮᱧᱟᱜ ᱱᱚᱝᱠᱟᱱᱟᱜ ᱢᱤᱫᱴᱮᱱ ᱠᱟᱛᱷᱟ ᱥᱟᱹᱨᱤᱭᱟᱜ ᱠᱷᱟᱹᱞᱤᱭᱟᱜ ᱛᱩᱞᱟᱹ ᱡᱚᱠᱷᱟ ᱞᱟᱹᱜᱤᱫ ᱟᱵᱮᱱ ᱵᱮᱱ ᱫᱤᱞ ᱫᱟᱲᱮ ᱟᱠᱟᱫ, ᱱᱚᱣᱟ ᱫᱤᱞ ᱫᱟᱲᱮ ᱵᱟᱠᱷᱨᱟ ᱟᱞᱮ ᱯᱟᱦᱴᱟ ᱥᱮᱫ ᱠᱷᱚᱱ ᱥᱮᱞᱩᱴ᱾ ᱩᱞᱜᱩᱞᱟᱱ ᱦᱩᱞᱥᱟᱹᱭ ᱡᱚᱦᱟᱨ ᱞᱮ ᱵᱟᱲᱟᱭ ᱦᱚᱪᱚᱭᱮᱫ ᱵᱮᱱᱟ᱾ ᱛᱚ ᱟᱭᱢᱟ ᱥᱟᱨᱦᱟᱣ ᱟᱵᱚᱨᱮᱱ ᱨᱚᱵᱤᱱ ᱦᱮᱢᱵᱨᱚᱢ ᱜᱚᱢᱠᱮ, ᱡᱟᱦᱟᱸ ᱠᱟᱛᱷᱟᱭ ᱞᱟᱹᱭ ᱥᱟᱸᱜᱮ ᱠᱟᱜ ᱛᱟᱵᱚᱱᱟ, ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱚᱠᱟ ᱞᱮᱠᱟᱨᱮ ᱛᱮᱦᱮᱧᱟᱜ ᱱᱚᱣᱟ ᱯᱨᱳᱜᱨᱟᱢ ᱨᱮ ᱫᱤᱥᱚᱢ ᱦᱚᱲ ᱵᱟᱭ ᱱᱮᱣᱛᱟ ᱫᱟᱲᱮ ᱟᱠᱟᱫ ᱵᱚᱱᱟ᱾ ᱛᱚ ᱠᱟᱱᱛᱚ ᱦᱮᱢᱵᱨᱚᱢ ᱜᱚᱢᱠᱮ, ᱠᱮᱢᱮᱨᱟ ᱯᱟᱨᱥᱮᱱ, ᱚᱸᱰᱮ ᱥᱴᱮᱱᱰ ᱮᱢ ᱵᱮᱵᱚᱦᱟᱨᱟ, ᱥᱴᱮᱱᱰ ᱵᱮᱵᱚᱦᱟᱨ ᱢᱮ, ᱥᱟᱢᱟᱝ ᱨᱮ ᱥᱴᱮᱱᱰ ᱢᱮᱱᱟᱜᱼᱟ᱾ ᱱᱚᱰᱮ ᱠᱚᱢᱮᱱᱴ ᱦᱤᱡᱩᱜ ᱠᱟᱱᱟ ᱡᱮ ᱠᱟᱱᱛᱚ ᱜᱚᱢᱠᱮ, ᱡᱩᱢ ᱠᱟᱛᱮ ᱵᱷᱤᱰᱤᱭᱳᱭ ᱢᱮ ᱛᱷᱚᱲᱟ, ᱟᱨ ᱡᱮᱢᱚᱱ ᱟᱯᱟᱨ ᱮᱱᱰ ᱞᱳᱣᱟᱨ ᱡᱮᱢᱚᱱ ᱢᱤᱰᱤᱞ ᱛᱟᱦᱮᱱ ᱛᱟᱢ ᱢᱟ, ᱟᱨ ᱛᱤ ᱨᱟᱦᱟᱣ ᱟᱠᱟᱱ ᱛᱟᱢᱟ, ᱴᱷᱤᱠ ᱜᱮᱭᱟ, ᱚᱱᱟ ᱥᱴᱮᱱᱰ ᱵᱮᱵᱚᱦᱟᱨ ᱢᱮ, ᱥᱴᱮᱱᱰ ᱢᱮᱱᱟᱜᱼᱟ᱾ ᱵᱟᱥ, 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 ᱳᱠᱮ, ᱳᱠᱮ᱾ ᱠᱮᱢᱮᱨᱟ ᱯᱟᱨᱥᱮᱱ, ᱳᱠᱮ᱾ ᱥᱴᱮᱱᱰ ᱵᱮᱵᱚᱦᱟᱨ ᱢᱮ᱾ ᱠᱟᱱᱛᱚ ᱦᱮᱢᱵᱨᱚᱢ ᱜᱚᱢᱠᱮ, ᱥᱴᱮᱱᱰ ᱟᱯᱟᱨ ᱮᱱᱰ ᱞᱳᱣᱟᱨ ᱵᱷᱟᱜᱮ ᱡᱩᱛ ᱛᱮᱢ ᱪᱮᱠᱟ᱾ ᱫᱚᱢᱮ ᱪᱮᱛᱟᱱ ᱥᱮᱫ ᱤᱭᱟᱹ ᱵᱟᱝ ᱛᱟᱦᱮᱱ, ᱥᱯᱮᱥ ᱵᱟᱝ ᱛᱟᱦᱮᱱ ᱢᱟ, ᱟᱨ ᱞᱟᱛᱟᱨ ᱥᱮᱫ ᱦᱚᱸ ᱫᱚᱢᱮ ᱥᱯᱮᱥ ᱵᱟᱝ ᱛᱟᱦᱮᱱ ᱢᱟ, ᱫᱤᱥᱚᱢ ᱦᱚᱲ ᱡᱮᱢᱚᱱ ᱢᱚᱸᱡᱽ ᱛᱮᱠᱚ ᱧᱮᱞ ᱫᱟᱲᱮᱭᱟᱜ ᱢᱟ᱾ ᱦᱳᱭ, ᱥᱟᱱᱟᱢ ᱫᱤᱥᱚᱢ ᱦᱚᱲ ᱟᱯᱮᱭᱟᱜ ᱠᱚᱢᱮᱱᱴ ᱞᱮ ᱯᱟᱲᱦᱟᱣᱮᱫᱼᱟ᱾ ᱛᱚ ᱫᱩᱠ ᱨᱮᱱᱟᱜ ᱠᱟᱛᱷᱟ ᱱᱚᱣᱟ ᱠᱟᱱᱟ, ᱱᱤᱛᱚᱜ ᱚᱭᱮᱫᱟᱨ ᱦᱚᱸ ᱛᱷᱚᱲᱟ ᱦᱟᱸᱜ ᱵᱤᱠᱮᱞ ᱵᱮᱲᱟᱣ ᱟᱠᱟᱱᱟ, ᱢᱚᱴᱟᱢᱩᱴᱤ 5ᱴᱟ 18 PM ᱵᱟᱡᱟᱜ ᱠᱟᱱᱟ᱾ ᱟᱫᱚ ᱪᱟᱸᱫᱚ ᱛᱟᱨᱟᱥ ᱦᱚᱸ ᱛᱷᱚᱲᱟ ᱚᱱᱠᱟ ᱵᱟᱭ ᱧᱮᱞᱚᱜ ᱠᱟᱱᱟ, ᱟᱨ ᱛᱷᱚᱲᱟ ᱞᱮᱴ ᱧᱚᱜ ᱛᱮ ᱦᱮᱡ ᱦᱩᱭ ᱟᱠᱟᱱᱟ᱾ ᱱᱩᱠᱩ ᱢᱚᱫᱚᱱ ᱦᱮᱢᱵᱨᱚᱢ ᱜᱚᱢᱠᱮ ᱛᱟᱠᱚ ᱠᱚ ᱦᱮᱡ ᱟᱠᱟᱱᱟ ᱞᱮᱴ ᱧᱚᱜ ᱛᱷᱚᱲᱟ, ᱟᱨ ᱵᱟᱠᱤ ᱪᱮᱥᱴᱟᱭᱮᱫᱼᱟ ᱞᱮ ᱡᱟᱦᱟᱸ ᱛᱤᱱᱟᱹᱜ ᱡᱩᱛᱩᱜ ᱠᱟᱱᱟ ᱟᱯᱮ ᱠᱚᱴᱷᱮᱱ ᱱᱚᱣᱟ ᱵᱚᱸᱜᱟ ᱫᱟᱲᱮ ᱡᱟᱛᱮ ᱞᱮ ᱥᱚᱫᱚᱨ ᱫᱟᱲᱮᱭᱟᱵᱚᱱ ᱢᱟ ᱱᱚᱣᱟ ᱢᱤᱰᱤᱭᱟ ᱛᱟᱞᱟᱛᱮ᱾ ᱡᱟᱠ, ᱛᱟᱦᱞᱮ ᱤᱧ ᱦᱚᱸ ᱪᱚᱯᱚᱞ ᱤᱧ ᱞᱟᱲᱟᱭᱮᱜᱼᱟ᱾ ᱟᱨ ᱪᱚᱞᱚ, ᱰᱤᱥᱴᱮᱱᱥ ᱟᱵᱚ ᱱᱚᱣᱟ ᱯᱟᱦᱴᱟ ᱥᱮᱫ ᱠᱷᱚᱱ ᱰᱤᱥᱴᱮᱱᱥ ᱟᱵᱚ ᱵᱚ ᱵᱚᱡᱟᱭ ᱵᱚ ᱫᱚᱦᱚᱭ ᱢᱟ, ᱞᱟᱹᱭ ᱫᱚ ᱥᱟᱺᱜᱤᱧ ᱩᱱᱠᱩ ᱠᱷᱚᱱ ᱠᱟᱱᱛᱚ ᱦᱮᱢᱵᱨᱚᱢ ᱜᱚᱢᱠᱮ᱾ ᱠᱟᱹᱴᱤᱡ ᱟᱵᱚ ᱫᱚᱦᱚᱭ ᱢᱟᱵᱚᱱ᱾ ᱱᱚᱣᱟ ᱥᱚᱵ ᱴᱷᱤᱠ, ᱴᱷᱤᱠ, ᱴᱷᱤᱠ᱾ ᱥᱴᱮᱱᱰ ᱞᱟᱜᱟ, ᱵᱮᱵᱚᱦᱟᱨ ᱢᱮ ᱥᱴᱮᱱᱰ᱾ ᱛᱤ ᱨᱟᱦᱟᱜ ᱛᱟᱢᱟ᱾ ᱦᱳᱭ, ᱪᱟᱹᱞᱩᱜ ᱠᱟᱱᱟ, ᱞᱟᱭᱤᱵᱷ ᱨᱮ ᱧᱮᱞ ᱢᱮ᱾ ᱛᱚ, ᱱᱤᱛᱚᱜ ᱵᱚᱱ ᱧᱮᱞᱮ ᱠᱟᱱᱟ ᱢᱚᱫᱚᱱ ᱦᱮᱢᱵᱨᱚᱢ ᱜᱚᱢᱠᱮ, ᱚᱸᱰᱮ ᱡᱟᱦᱟᱸ ᱥᱟᱢᱟᱝ ᱨᱮ ᱢᱮᱱᱟᱭ ᱛᱟᱵᱚᱱᱟ, ᱥᱟᱶᱛᱟ ᱟᱡ ᱨᱮᱱ ᱠᱟᱹᱢᱤᱭᱟᱹ ᱠᱚ ᱪᱮᱫ ᱠᱚ ᱪᱮᱠᱟ ᱞᱟᱹᱜᱤᱫᱚᱜ ᱠᱟᱱᱟ ᱵᱚᱱ ᱧᱮᱞ ᱞᱮᱜᱮ᱾ ᱛᱚ, ᱫᱤᱥᱚᱢ ᱦᱚᱲ, ᱛᱮᱦᱮᱧᱟᱜ ᱡᱟᱦᱟᱸ ᱵᱷᱤᱰᱤᱭᱳ, ᱡᱟᱦᱟᱸ ᱱᱤᱛᱚᱜ ᱞᱟᱭᱤᱵᱷ ᱴᱮᱞᱤᱠᱟᱥᱴᱚᱜ ᱠᱟᱱᱟ, ᱱᱚᱣᱟ ᱫᱚ ᱥᱟᱭᱮᱱᱥ ᱵᱷᱟᱨᱥᱮᱥ ᱛᱟᱱᱛᱨᱤᱠ ᱵᱚᱸᱜᱟ ᱫᱟᱲᱮ, ᱡᱟᱦᱟᱸᱭ ᱫᱚ ᱥᱟᱹᱨᱤ ᱫᱷᱚᱨᱚᱢ ᱛᱟᱱᱛᱨᱤᱠ ᱢᱟᱹᱱ ᱢᱟᱱᱚᱛᱟᱱ ᱢᱚᱫᱚᱱ ᱦᱮᱢᱵᱨᱚᱢ ᱜᱚᱢᱠᱮ ᱩᱫᱩᱜ ᱥᱟᱸᱜᱮᱭᱟᱵᱚᱱᱟᱭ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ ᱵᱚᱸᱜᱟ ᱫᱟᱲᱮ ᱢᱮᱱᱟᱜᱼᱟ ᱥᱮ ᱵᱟᱹᱱᱩᱜᱼᱟ, ᱟᱨ ᱢᱮᱱᱟᱜ ᱠᱷᱟᱱ ᱫᱚ ᱚᱠᱟ ᱞᱮᱠᱟᱨᱮ ᱢᱮᱱᱟᱜᱼᱟ, ᱱᱚᱣᱟ ᱟᱵᱚᱭ ᱯᱨᱚᱢᱟᱱ ᱟᱵᱚᱱᱟ ᱥᱟᱹᱨᱤᱜᱮ ᱵᱚᱸᱜᱟ ᱫᱟᱲᱮ ᱠᱟᱱᱟ ᱥᱮ ᱪᱮᱫ ᱠᱟᱱᱟ᱾ ᱱᱚᱰᱮ ᱨᱚᱵᱤᱱ ᱦᱮᱢᱵᱨᱚᱢ ᱜᱚᱢᱠᱮ ᱢᱮᱱᱟᱭᱟ, ᱟᱡ ᱨᱮᱱ ᱠᱟᱹᱢᱤᱭᱟᱹ ᱠᱚ ᱢᱮᱱᱟᱜ ᱠᱚᱣᱟ᱾ ᱴᱷᱤᱠ ᱜᱮᱭᱟ, ᱪᱚᱞᱚ᱾ ᱵᱮᱴᱟᱨᱤ ᱞᱳ ᱠᱟᱱᱟ, ᱚᱱᱟᱴᱟᱜ ᱟᱹᱜᱩᱭ ᱢᱮ ᱱᱚᱛᱮ᱾ ᱵᱮᱴᱟᱨᱤ ᱞᱳ ᱠᱟᱱᱟ? ᱦᱮᱸ᱾ ᱴᱷᱤᱠ, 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 ᱴᱷᱤᱠ᱾ ᱟᱪᱪᱷᱟ, ᱞᱤᱝᱠ ᱱᱚᱣᱟ ᱜᱟᱱᱚᱜ ᱜᱮᱭᱟ? ᱦᱮᱸ, ᱦᱮᱸ᱾ ᱢᱟᱥᱮ, ᱥᱚᱧᱡᱚᱭ, ᱜᱟᱱᱚᱜᱼᱟ, ᱜᱟᱱᱚᱜᱼᱟ᱾ ᱱᱚᱣᱟ ᱨᱮ ᱥᱮᱭᱟᱨ ᱢᱮ, ᱞᱤᱝᱠ ᱥᱮᱭᱟᱨ ᱢᱮ, ᱱᱚᱣᱟᱴᱟᱜ, ᱱᱚᱣᱟ ᱨᱚᱵᱤᱱ ᱜᱚᱢᱠᱮᱭᱟᱜ ᱨᱮ ᱥᱮᱭᱟᱨ ᱢᱮ᱾ ᱴᱷᱤᱠ᱾ ᱢᱟ, ᱢᱚᱫᱚᱱ ᱫᱟ, ᱤᱭᱟᱹ ᱢᱮ, ᱡᱚᱞᱫᱤ ᱢᱟ᱾ ᱟᱵᱚ ᱵᱟᱭ ᱵᱤᱞᱚᱢ ᱢᱟ, ᱪᱮᱫᱟᱜ ᱥᱮ ᱵᱤᱞᱚᱢ ᱮᱱᱟ᱾ ᱵᱟᱨᱭᱟ ᱡᱤᱱᱤᱥ ᱦᱩᱭᱩᱜ ᱠᱟᱱᱟ, ᱱᱤᱛᱚᱜ ᱡᱟᱦᱟᱸ ᱠᱷᱚᱱᱟᱜ ᱢᱳᱵᱟᱭᱤᱞ ᱪᱟᱹᱞᱩᱜ ᱠᱟᱱᱟ, ᱚᱱᱟ ᱦᱟᱸᱜ ᱮᱴᱠᱮᱴᱚᱬᱮ ᱵᱚᱱᱟ, ᱟᱨ ᱡᱚᱠᱷᱚᱱ ᱢᱟᱨᱟᱝ ᱠᱟᱱᱟ, ᱚᱱᱟ ᱫᱚ ᱦᱩᱭᱩᱜ ᱠᱟᱱᱟ ᱞᱟᱹᱭ᱾ ᱮᱠᱫᱚᱢ ᱤᱭᱟᱹ ᱯᱟᱨᱥᱮᱱᱴ, 15% ᱠᱟᱱᱟ᱾ ᱚᱲᱟᱜ ᱜᱮ ᱪᱟᱞᱟᱣ ᱞᱟᱜᱟᱣ ᱵᱚᱱᱟ, ᱟᱨ ᱚᱲᱟᱜ ᱨᱮᱜᱮ ᱟᱵᱚ ᱵᱟᱹᱛᱤ ᱡᱩᱞ ᱠᱟᱛᱮ ᱚᱱᱟ ᱠᱚᱨᱟᱣ ᱞᱟᱜᱟᱣ ᱵᱚᱱᱟ᱾ ᱱᱚᱝᱠᱟᱱᱟᱜ ᱚᱠᱛᱚ ᱦᱟᱸᱜ ᱵᱟᱵᱚᱱ ᱧᱟᱢᱟ᱾ 15% ᱠᱟᱱᱟ, ᱟᱪᱠᱟ ᱜᱮ ᱦᱟᱸᱜ ᱚᱯᱷᱚᱜᱼᱟ᱾ ᱟᱹᱰᱤ ᱡᱳᱨᱮ ᱚᱨᱮᱜᱼᱟ ᱥᱮ᱾ ᱟᱪᱪᱷᱟ, ᱴᱷᱤᱠ᱾ ᱟᱪᱪᱷᱟ, ᱟᱵᱮᱱ ᱵᱮᱱ ᱠᱩᱞ ᱠᱮᱫᱟ? ᱦᱮᱸ, ᱠᱩᱞ ᱠᱟᱜ᱾ ᱥᱴᱩᱰᱤᱭᱳ ᱨᱮ ᱮᱱᱴᱟᱨ ᱵᱮᱱ, ᱠᱟᱱᱛᱚ ᱜᱚᱢᱠᱮ, ᱟᱞᱚᱵᱮᱱ ᱤᱭᱟᱹ ᱦᱟᱛᱟᱲᱚᱜᱼᱟ᱾ ᱦᱳᱭ, ᱦᱳᱭ᱾ ᱟᱞᱚᱵᱮᱱ ᱢᱟᱭᱱᱟᱥᱚᱜᱼᱟ᱾ ᱨᱚᱵᱤᱱ ᱜᱚᱝᱠᱮ, ᱱᱮᱴ ᱨᱮ ᱵᱚᱞᱚᱜ ᱵᱮᱱ ᱦᱳᱣᱟᱴᱥᱮᱯ ᱨᱮ᱾ ᱚᱸᱰᱮ ᱪᱟᱞᱟᱣ ᱠᱟᱱᱟ, ᱦᱟᱯᱮ ᱩᱱᱤ ᱞᱚᱜᱤᱱ ᱮ ᱠᱷᱚᱡᱚᱜ ᱠᱟᱱᱟ᱾ ᱞᱚᱜᱤᱱ ᱜᱚᱫ ᱠᱟᱜ ᱜᱮ᱾ ᱧᱮᱞᱛᱮ ᱦᱚᱭᱛᱳ ᱞᱤᱝᱠ ᱪᱟᱞᱟᱣ ᱠᱟᱱᱟ᱾ ᱫᱤᱠᱠᱟᱛ ᱦᱩᱭᱩᱜᱼᱟ ᱦᱟᱸᱜ᱾ ᱞᱟᱭᱤᱴ ᱠᱚᱢᱚᱜ ᱠᱟᱱᱟ ᱛᱚ, ᱟᱨ ᱱᱚᱰᱮ ᱫᱟᱨᱮ ᱢᱮᱱᱟᱜᱼᱟ᱾ ᱨᱚᱵᱤᱱ ᱜᱚᱝᱠᱮ, ᱞᱤᱝᱠ ᱪᱟᱞᱟᱣ ᱠᱟᱱᱟ? ᱠᱳᱰ, ᱟᱯᱮ ᱠᱳᱰ ᱮ ᱠᱷᱚᱡᱚᱜ ᱠᱟᱱᱟ, ᱤᱧ ᱡᱤᱢᱮᱞ ᱨᱮ ᱪᱟᱞᱟᱣ ᱠᱟᱛᱮ ᱠᱳᱰ ᱤᱧ ᱠᱚᱯᱤ ᱮᱫᱟ᱾ ᱮᱱᱴᱟᱨ ᱵᱮᱱ, ᱮᱱᱴᱟᱨ ᱵᱮᱱ᱾ ᱛᱚ ᱫᱤᱥᱚᱢ ᱦᱚᱲ, ᱪᱮᱥᱴᱟᱭᱮᱫᱼᱟ ᱞᱮ ᱡᱟᱦᱟᱸ ᱛᱤᱱᱟᱹᱜ ᱥᱚᱢᱵᱷᱚᱵᱚᱜᱼᱟ, ᱯᱩᱨᱟᱹ ᱞᱟᱭᱤᱵᱷ ᱴᱮᱞᱤᱠᱟᱥᱴ ᱨᱮᱱᱟᱜ᱾ ᱞᱟᱭᱤᱵᱷ ᱴᱮᱞᱤᱠᱟᱥᱴ ᱨᱮᱱᱟᱜ ᱠᱟᱨᱚᱱ ᱫᱚ ᱱᱚᱣᱟ ᱠᱟᱱᱟ, ᱱᱚᱣᱟ ᱵᱚᱸᱜᱟ ᱫᱟᱲᱮ ᱡᱟᱦᱟᱸ ᱠᱟᱱᱟ, ᱱᱚᱰᱮ ᱠᱳᱭ ᱮᱰᱤᱴᱤᱝ ᱵᱟᱭ ᱛᱟᱦᱮᱱᱟ, ᱠᱳᱭ ᱮᱱᱤᱢᱮᱥᱚᱱ ᱵᱟᱭ ᱛᱟᱦᱮᱱᱟ, ᱡᱟ ᱯᱮ ᱧᱮᱞ ᱧᱟᱢᱟ ᱥᱚᱨᱟᱥᱚᱨᱤ, ᱠᱳᱱᱳ ᱮᱰᱤᱴᱤᱝ ᱪᱮᱫ ᱦᱚᱸ ᱵᱟᱹᱱᱩᱜᱼᱟ, ᱥᱚᱨᱟᱥᱚᱨᱤ ᱯᱮ ᱧᱮᱞ ᱫᱟᱲᱮᱭᱟᱜ ᱢᱟ, ᱚᱱᱟ ᱠᱷᱟᱹᱛᱤᱨ ᱜᱮ ᱱᱚᱣᱟ ᱞᱟᱭᱤᱵᱷ ᱴᱮᱞᱤᱠᱟᱥᱴ, ᱡᱮ ᱠᱳᱱᱳ ᱜᱮᱫ ᱠᱟᱴᱟ ᱪᱷᱤᱴᱟᱹ ᱪᱮᱫ ᱦᱚᱸ ᱵᱟᱭ ᱛᱟᱦᱮᱱᱟ᱾ ᱛᱚ ᱪᱮᱥᱴᱟᱭᱮᱫᱼᱟ ᱞᱮ ᱡᱟᱦᱟᱸ ᱛᱤᱱᱟᱹᱜ ᱥᱚᱢᱵᱷᱚᱵ ᱠᱟᱱᱟ᱾ ᱟᱨ ᱵᱟᱲᱟᱭ ᱜᱮᱭᱟᱵᱚᱱ, ᱨᱚᱵᱤᱱ ᱦᱮᱢᱵᱨᱚᱢ ᱜᱚᱢᱠᱮ ᱱᱮᱦᱚᱨ ᱞᱮᱱ ᱜᱮᱭᱟ, ᱟᱵᱚᱣᱟᱜ ᱚᱲᱟᱜ ᱢᱮᱱᱟᱜ ᱛᱟᱵᱚᱱᱟ, ᱡᱟᱦᱟᱸ ᱨᱮ ᱜᱷᱟᱨᱚᱸᱡᱽ ᱢᱮᱱᱟᱜ ᱛᱟᱵᱚᱱᱟ, ᱚᱸᱰᱮ ᱵᱚᱱ ᱩᱫᱩᱜ ᱥᱚᱫᱚᱨ ᱞᱮᱠᱷᱟᱱ ᱵᱚᱸᱜᱟ ᱫᱟᱲᱮ ᱟᱹᱰᱤ ᱵᱮᱥᱚᱜᱼᱟ, ᱞᱟᱭᱤᱱ ᱠᱚ ᱢᱮᱱᱟᱜᱼᱟ, ᱡᱚᱛᱚ ᱠᱤᱪᱷᱩ ᱜᱮ᱾ ᱢᱮᱱᱠᱷᱟᱱ ᱡᱟᱦᱟᱸ ᱧᱮᱞ ᱟᱠᱟᱫ ᱵᱚᱱ, ᱡᱟᱦᱟᱸ ᱠᱚᱨᱮ ᱵᱚᱸᱜᱟ ᱵᱩᱨᱩ ᱠᱚ ᱥᱮ ᱡᱟᱦᱟᱸ ᱟᱵᱚᱣᱟᱜ ᱯᱨᱟᱠᱨᱤᱛᱤᱠ ᱡᱟᱦᱟᱸ ᱡᱤᱱᱤᱥ ᱠᱟᱱᱟ, ᱡᱟᱦᱮᱨ ᱵᱚᱱ ᱢᱮᱱ ᱠᱮᱫ, ᱡᱟᱦᱟᱱᱟᱜ ᱟᱵᱚ ᱚᱱᱠᱟᱱᱟᱜ ᱵᱚᱸᱜᱟ ᱵᱩᱨᱩ ᱛᱷᱟᱱ ᱠᱚᱵᱚᱱ ᱢᱮᱱ ᱠᱮᱫ, ᱡᱚᱛᱚ ᱜᱮ ᱟᱵᱚᱣᱟᱜ ᱡᱩᱫᱟᱹ ᱨᱚᱠᱚᱢ ᱡᱟᱭᱜᱟ ᱨᱮ ᱢᱮᱱᱟᱜᱼᱟ᱾ ᱛᱚ ᱚᱱᱟᱜᱮ ᱚᱲᱟᱜ ᱠᱷᱚᱱ ᱟᱹᱰᱤ ᱥᱟᱦᱟᱨᱮ ᱢᱮᱱᱟᱜ ᱞᱮᱭᱟ, ᱱᱚᱣᱟ ᱵᱟᱹᱫᱽ ᱯᱟᱨᱚᱢ ᱠᱟᱛᱮᱫ ᱱᱚᱣᱟ ᱢᱤᱫᱴᱮᱱ ᱥᱩᱴᱤᱭᱟᱹ ᱜᱟᱰᱟ ᱢᱮᱱᱟᱜᱼᱟ, ᱱᱚᱣᱟ ᱜᱟᱰᱟ ᱟᱲᱮ ᱨᱮ ᱢᱮᱱᱟᱜ ᱞᱮᱭᱟ᱾ ᱨᱚᱵᱤᱱ ᱜᱚᱝᱠᱮ? ᱦᱩᱭ ᱠᱟᱱᱟ, ᱦᱩᱭ ᱠᱟᱱᱟ, ᱦᱩᱭ ᱠᱟᱱᱟ, ᱦᱩᱭ ᱠᱟᱱᱟ, ᱱᱤᱛᱚᱜ ᱦᱤᱡᱩᱜ ᱠᱟᱱᱟ᱾ ᱮᱱᱴᱟᱨ ᱥᱴᱩᱰᱤᱭᱳ᱾ ᱦᱮᱸ, ᱮᱱᱴᱟᱨ ᱥᱴᱩᱰᱤᱭᱳ᱾ ᱧᱩᱛᱩᱢ ᱫᱚ ᱪᱮᱫ? ᱚᱱᱟ ᱜᱮᱛᱚ ᱞᱟᱭᱤᱴ ᱵᱟᱠᱷᱟᱡ ᱧᱩᱛᱩᱜ ᱠᱟᱱᱟ᱾ ᱧᱩᱛᱩᱢ ᱚᱸᱰᱮ ᱟᱵᱮᱱ ᱨᱚᱵᱤᱱ ᱦᱮᱢᱵᱨᱚᱢ ᱚᱞ ᱵᱮᱱ ᱥᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱤᱭᱟᱹ ᱦᱚᱸᱭ ᱦᱟᱹᱥᱩᱨ ᱠᱟᱱᱟ ᱛᱚ, ᱟᱨ ᱮᱢᱱᱤ ᱛᱮ ᱫᱟᱨᱮ ᱵᱩᱴᱟᱹ ᱥᱮ᱾ ᱛᱟᱦᱚᱞᱮ ᱠᱷᱟᱡ ᱫᱚ᱾ ᱵᱟᱥ, ᱦᱟᱯᱮ, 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 ᱦᱟᱯᱮ᱾ ᱟᱨᱮ, ᱱᱚᱣᱟ ᱫᱚ ᱠᱮᱢᱮᱨᱟ ᱵᱟᱭ ᱟᱹᱪᱩᱨᱚᱜ ᱠᱟᱱᱟ ᱛᱚ᱾ ᱠᱟᱱᱛᱟ ᱦᱮᱢᱵᱨᱚᱢ ᱜᱚᱢᱠᱮ, ᱟᱵᱮᱱ ᱫᱚ ᱩᱰᱩᱠᱚᱜ ᱵᱮᱱ᱾ ᱠᱟᱱᱛᱟ ᱦᱮᱢᱵᱨᱚᱢ ᱜᱚᱢᱠᱮ, ᱟᱵᱮᱱᱟᱜ ᱡᱟᱦᱟᱸ ᱯᱷᱳᱱ ᱠᱟᱱᱟ, ᱚᱱᱟ ᱫᱚ ᱚᱪᱚᱜ ᱵᱮᱱ᱾ ᱞᱟᱭᱤᱵᱷ ᱵᱮᱱ, ᱚᱱᱟ ᱫᱚ ᱤᱭᱟᱹ ᱛᱟᱵᱮᱱ᱾ ᱞᱟᱭᱤᱵᱷ ᱮᱱᱰ ᱵᱮᱱ, ᱞᱟᱭᱤᱵᱷ ᱮᱱᱰ ᱵᱮᱱ ᱟᱵᱮᱱᱟᱜ᱾ ᱳᱠᱮ, ᱴᱷᱤᱠ᱾ ᱢᱟ ᱱᱚᱣᱟ ᱥᱴᱮᱱᱰ ᱨᱮᱰᱤ ᱵᱮᱱ, ᱥᱴᱮᱱᱰ᱾ ᱟᱵᱮᱱ ᱥᱟᱵ ᱛᱮᱵᱮᱱ ᱥᱚᱢᱚᱥᱥᱟ, ᱥᱴᱮᱱᱰ ᱨᱮᱰᱤ ᱵᱮᱱ, ᱟᱨ ᱡᱟᱛᱮ ᱧᱮᱧᱟᱢ ᱫᱟᱲᱮᱭᱟᱜ ᱢᱟᱠᱚ ᱫᱤᱥᱚᱢ ᱦᱚᱲ᱾ ᱡᱟᱦᱟᱸ ᱛᱤᱱᱟᱹᱜ ᱡᱩᱢ ᱜᱟᱱᱚᱜᱼᱟ, ᱡᱟᱦᱟᱸ ᱛᱤᱱᱟᱹᱜ ᱰᱤᱴᱮᱞᱥ ᱧᱮᱞ ᱧᱟᱢ ᱜᱟᱱᱚᱜᱼᱟ, ᱩᱱᱟᱹᱜ ᱵᱮᱱ ᱪᱮᱥᱴᱟᱭᱟ᱾ ᱥᱴᱮᱱᱰ ᱨᱮ ᱫᱚᱦᱚᱭ ᱵᱮᱱ ᱢᱟᱲᱟᱝ᱾ ᱛᱚ ᱫᱤᱥᱚᱢ ᱦᱚᱲ, ᱠᱟᱹᱴᱤᱡ ᱯᱨᱚᱵᱞᱮᱢ ᱦᱩᱭᱩᱜ ᱠᱟᱱ ᱜᱮᱭᱟ, ᱢᱮᱱᱠᱷᱟᱱ ᱪᱮᱥᱴᱟᱭᱮᱫᱼᱟ ᱞᱮ ᱚᱠᱟ ᱞᱮᱠᱟᱨᱮ ᱥᱚᱢᱵᱷᱚᱵᱚᱜᱼᱟ᱾ ᱱᱚᱰᱮ ᱥᱟᱡᱟᱣ ᱥᱟᱯᱲᱟᱣ ᱦᱩᱭᱩᱜ ᱠᱟᱱᱟ, ᱟᱨ ᱚᱞᱨᱮᱰᱤ ᱟᱵᱚᱣᱟᱜ 5ᱴᱟ 25 PM ᱱᱤᱛᱚᱜ ᱵᱟᱡᱟᱜ ᱠᱟᱱᱟ᱾ ᱛᱚ ᱫᱤᱥᱚᱢ ᱦᱚᱲ, ᱛᱷᱚᱲᱟ ᱯᱨᱚᱵᱞᱮᱢ ᱫᱚ ᱦᱩᱭᱩᱜ ᱜᱮᱭᱟ, ᱠᱟᱨᱚᱱ ᱱᱚᱣᱟ ᱦᱟᱸᱜ ᱞᱟᱭᱤᱵᱷ ᱠᱟᱱᱟ ᱟᱨ ᱱᱮᱴᱣᱟᱨᱠ ᱛᱷᱚᱲᱟᱭ ᱰᱤᱥᱴᱟᱵ ᱮᱜᱼᱟ, ᱡᱟᱦᱟᱸ ᱠᱟᱨᱚᱱ ᱛᱮ ᱥᱚᱨᱟᱥᱚᱨᱤ ᱵᱷᱚᱭᱮᱥ ᱦᱚᱭᱛᱳ ᱵᱟᱯᱮ ᱧᱟᱢᱮᱜᱼᱟ᱾ ᱛᱚᱵᱮ ᱪᱮᱥᱴᱟᱭᱮᱜᱼᱟ ᱞᱮ ᱡᱟᱦᱟᱸ ᱛᱤᱱᱟᱹᱜ ᱥᱚᱢᱵᱷᱚᱵᱚᱜᱼᱟ, ᱡᱟᱛᱮ ᱠᱳᱱᱳ ᱮᱰᱤᱴᱤᱝ ᱵᱟᱝ ᱛᱟᱦᱮᱱ, ᱠᱳᱱᱳ ᱠᱟᱴᱟ ᱪᱷᱤᱴᱟᱹ ᱵᱟᱝ ᱛᱟᱦᱮᱱ, ᱟᱨ ᱡᱟᱛᱮ ᱯᱮ ᱧᱮᱞ ᱧᱟᱢ ᱫᱟᱲᱮᱭᱟᱜ ᱢᱟ᱾ ᱟᱨ ᱡᱟᱦᱟᱸ ᱛᱤᱱᱟᱹᱜ ᱦᱚᱲ ᱱᱤᱛᱚᱜ ᱚᱱᱞᱟᱭᱤᱱ ᱨᱮ ᱢᱮᱱᱟᱜ ᱯᱮᱭᱟ, ᱡᱚᱛᱚ ᱦᱚᱲ ᱱᱚᱣᱟ ᱵᱷᱤᱰᱤᱭᱳ ᱟᱹᱰᱤ ᱡᱟᱹᱥᱛᱤ ᱠᱟᱭᱛᱮ ᱜᱨᱩᱯ ᱠᱚᱨᱮ ᱥᱮᱭᱟᱨ ᱛᱟᱵᱚᱱ ᱯᱮ, ᱡᱟᱛᱮ ᱥᱟᱱᱟᱢ ᱫᱤᱥᱚᱢ ᱦᱚᱲ ᱱᱚᱣᱟ ᱞᱟᱭᱤᱵᱷ ᱠᱚ ᱧᱮᱞ ᱧᱟᱢ ᱫᱟᱲᱮᱭᱟᱜ ᱢᱟ᱾ ᱜᱚᱝᱠᱮ, ᱱᱤᱛᱚᱜ ᱠᱚᱢᱮᱱᱴ ᱛᱟᱵᱚᱱ ᱯᱮ, ᱥᱟᱣᱩᱱᱰ ᱠᱚ ᱴᱷᱤᱠ ᱜᱮᱭᱟ? ᱥᱟᱣᱩᱱᱰ ᱠᱚ ᱡᱩᱫᱤ ᱯᱨᱚᱵᱞᱮᱢᱚᱜ ᱠᱟᱱᱟ, ᱠᱟᱹᱴᱤᱡ ᱞᱟᱹᱭ ᱟᱞᱮ ᱯᱮ, ᱤᱱᱟᱹᱠᱷᱟᱱ ᱱᱚᱰᱮ ᱠᱷᱚᱱ ᱮᱰᱡᱟᱥᱴ ᱞᱮ ᱪᱮᱥᱴᱟᱭᱮᱜᱼᱟ᱾ ᱡᱟᱦᱟᱸ ᱛᱤᱱᱟᱹᱜ ᱱᱚᱰᱮ ᱤᱭᱩᱴᱤᱭᱩᱵᱟᱨ ᱠᱚ ᱡᱩᱫᱤ ᱟᱵᱚ ᱵᱚᱱ ᱧᱮᱞᱮᱫ ᱠᱷᱟᱱ, ᱱᱚᱣᱟ ᱵᱷᱤᱰᱤᱭᱳ ᱟᱯᱟᱱ ᱟᱹᱯᱤᱱ ᱤᱭᱟᱹ ᱨᱮᱵᱚᱱ ᱫᱚᱦᱚᱭ ᱢᱟ᱾ ᱟᱵᱚ ᱠᱚᱦᱚᱸ ᱵᱚᱱ ᱥᱮᱭᱟᱨ ᱠᱟᱜ ᱢᱟ, ᱡᱟᱦᱟᱸᱭ ᱡᱟᱦᱟᱸ ᱛᱤᱱᱟᱹᱜ ᱤᱭᱩᱴᱤᱭᱩᱵᱟᱨ ᱠᱚ ᱢᱮᱱᱟᱜ ᱵᱚᱱᱟ, ᱱᱚᱣᱟ ᱠᱚᱵᱚᱱ ᱥᱮᱭᱟᱨ ᱠᱟᱜ ᱢᱟ ᱵᱟᱲᱮ᱾ ᱫᱤᱥᱚᱢ ᱦᱚᱲ ᱟᱯᱮ ᱦᱚᱸ ᱟᱯᱮᱭᱟᱜ ᱥᱳᱥᱟᱞ ᱢᱤᱰᱤᱭᱟ ᱡᱟᱦᱟᱸ ᱛᱤᱱᱟᱹᱜ ᱯᱮ ᱪᱟᱹᱞᱩᱭᱮᱫᱼᱟ, ᱦᱳᱣᱟᱴᱥᱮᱯ ᱦᱩᱭᱩᱜ, ᱯᱷᱮᱥᱵᱩᱠ ᱦᱩᱭᱩᱜ, ᱱᱚᱣᱟ ᱠᱚᱨᱮ ᱥᱮᱭᱟᱨ ᱠᱟᱛᱟ ᱵᱚᱱ ᱯᱮ ᱟᱹᱰᱤ ᱡᱟᱹᱥᱛᱤ ᱠᱟᱭᱛᱮ᱾ ᱦᱳᱭ, ᱱᱚᱰᱮ ᱠᱚᱢᱮᱱᱴ ᱦᱤᱡᱩᱜ ᱠᱟᱱᱟ, "ᱜᱚᱝᱠᱮ, ᱪᱮᱫ ᱦᱩᱭᱩᱜ ᱠᱟᱱᱟ? ᱪᱮᱫ ᱯᱮ ᱪᱤᱠᱟᱹᱭᱮᱫᱼᱟ?" ᱟᱫᱚ ᱤᱧᱤᱧ ᱞᱟᱹᱭᱮᱫ ᱛᱟᱵᱚᱱᱟ ᱟᱨ ᱢᱤᱫ ᱫᱷᱟᱣ, ᱯᱳᱭᱞᱳ ᱨᱤᱧ ᱞᱟᱹᱭ ᱟᱠᱟᱫ ᱜᱮᱭᱟ, ᱛᱚ ᱱᱚᱰᱮᱧ ᱞᱟᱹᱭᱮᱫᱼᱟ ᱪᱮᱫ ᱦᱩᱭᱩᱜ ᱠᱟᱱᱟ᱾ ᱠᱮᱢᱨᱟ ᱧᱩᱛᱩᱜ ᱠᱟᱱᱟ, ᱠᱮᱢᱨᱟ ᱯᱟᱨᱥᱮᱱ ᱧᱩᱛᱩᱜ ᱠᱟᱱᱟ ᱪᱤᱠᱟᱛᱮ? ᱦᱮᱸ, ᱢᱟ ᱨᱚᱲ᱾ ᱠᱮᱢᱨᱟ ᱧᱩᱛᱩᱜ ᱠᱟᱱᱟ ᱪᱤᱠᱟᱛᱮ? ᱟᱹᱰᱤ ᱥᱟᱺᱜᱤᱧ ᱨᱮ ᱢᱮᱱᱟᱜ ᱠᱚᱛᱮ? ᱦᱳᱭ, ᱥᱟᱺᱜᱤᱧ ᱥᱟᱛᱮ ᱫᱚ ᱵᱟᱝ ᱠᱟᱹᱴᱤᱡ ᱥᱩᱨ ᱧᱚᱜ᱾ ᱴᱷᱤᱠᱟ, ᱟᱵᱮᱱ ᱵᱮᱱ ᱨᱚᱲᱟ, ᱠᱮᱢᱨᱟ ᱯᱟᱨᱥᱮᱱ ᱠᱟᱱᱛᱚ ᱦᱮᱢᱵᱨᱚᱢ ᱜᱚᱝᱠᱮ, ᱯᱨᱚᱵᱞᱮᱢ ᱵᱮᱱ ᱞᱟᱹᱭ ᱛᱟᱵᱮᱱᱟ᱾ ᱴᱷᱤᱠ, ᱱᱤᱛᱚᱜ ᱳᱠᱮ ᱧᱮᱞᱚᱜ ᱠᱟᱱᱟ? ᱟᱪᱪᱷᱟ, ᱴᱷᱤᱠ ᱜᱮᱭᱟ᱾ ᱱᱤᱛᱚᱜ ᱱᱚᱰᱮ ᱡᱟᱦᱟᱸ ᱦᱩᱭᱩᱜ ᱠᱟᱱᱟ, ᱫᱤᱥᱚᱢ ᱦᱚᱲ ᱠᱚ, ᱡᱟᱦᱟᱸ ᱫᱚ ᱮᱰᱨᱮᱥ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ, ᱮᱰᱨᱮᱥ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ, ᱯᱚᱥᱪᱤᱢ ᱵᱚᱨᱫᱷᱚᱢᱟᱱ, ᱯᱷᱚᱨᱤᱫᱯᱩᱨ ᱛᱷᱟᱱᱟ, ᱯᱳᱥᱴ ᱦᱩᱭᱩᱜ ᱠᱟᱱᱟ ᱫᱷᱚᱵᱚᱱᱤ, ᱟᱛᱳ ᱦᱩᱭᱩᱜ ᱠᱟᱱᱟ ᱠᱟᱴᱟᱰᱤ, ᱠᱟᱱᱴᱟᱵᱮᱲᱤᱭᱟ, ᱥᱚᱨᱤ, ᱠᱟᱱᱴᱟᱵᱮᱲᱤᱭᱟ, ᱡᱟᱦᱟᱸ ᱫᱚ ᱨᱚᱵᱤᱱ ᱦᱮᱢᱵᱨᱚᱢ ᱜᱚᱝᱠᱮᱭᱟᱜ ᱟᱛᱳ ᱫᱤᱥᱚᱢ ᱥᱮ ᱟᱭᱟᱜ ᱮᱞᱟᱠᱟ ᱠᱟᱱᱟ ᱱᱚᱣᱟ ᱫᱚ᱾ ᱟᱫᱚ ᱛᱮᱦᱮᱧ ᱥᱟᱭᱮᱱᱥ, ᱵᱟᱲᱟᱭ ᱜᱮᱭᱟᱵᱚᱱ ᱨᱚᱵᱤᱱ ᱦᱮᱢᱵᱨᱚᱢ ᱜᱚᱝᱠᱮ ᱥᱳᱥᱟᱞ ᱢᱤᱰᱤᱭᱟ ᱨᱮ ᱟᱹᱰᱤ ᱜᱟᱱᱮ ᱞᱟᱹᱲᱦᱟᱹᱭ ᱟᱠᱟᱫᱼᱟ, ᱡᱟᱦᱟᱸ ᱛᱤᱱᱟᱹᱜ ᱟᱸᱫᱷᱟ ᱯᱟᱹᱛᱭᱟᱹᱣ ᱤᱫᱤ ᱠᱟᱛᱮ᱾ ᱛᱚ ᱛᱮᱦᱮᱧ ᱡᱟᱦᱟᱸ ᱟᱡ ᱵᱤᱜᱽᱜᱟᱱ ᱡᱩᱠᱛᱤ ᱢᱚᱧᱪᱚ ᱯᱟᱦᱴᱟ ᱥᱮᱱ ᱠᱷᱚᱱ ᱥᱮ ᱡᱟᱦᱟᱸᱭ ᱨᱚᱵᱤᱱ ᱦᱮᱢᱵᱨᱚᱢ ᱜᱚᱝᱠᱮᱭᱟᱜ ᱩᱯᱨᱩᱢ ᱡᱟᱦᱟᱸ ᱠᱟᱱ ᱛᱟᱭᱟ, ᱨᱟᱭᱴᱟᱨ, ᱨᱮᱡᱤᱱᱟᱞᱤᱥᱴ, ᱥᱳᱥᱟᱞ ᱮᱠᱴᱤᱵᱷᱤᱥᱴ, ᱡᱟᱦᱟᱸᱭ ᱫᱚ ᱦᱩᱭᱩᱜ ᱠᱟᱱᱟ Member of Science and Rationalist Association of India ᱯᱟᱦᱴᱟ ᱥᱮᱫ ᱠᱷᱚᱱ᱾ ᱥᱟᱶᱛᱮ ᱟᱡᱨᱮᱱ ᱟᱨᱚ ᱠᱟᱹᱢᱤᱭᱟᱹ ᱠᱚ ᱱᱚᱰᱮ ᱢᱮᱱᱟᱜ ᱠᱚᱣᱟ᱾ ᱟᱨ ᱱᱩᱭ ᱢᱚᱫᱚᱱ ᱦᱮᱢᱵᱨᱚᱢ ᱜᱚᱝᱠᱮ ᱫᱚ ᱦᱩᱭᱩᱜ ᱠᱟᱱᱟ ᱥᱟᱹᱨᱤ ᱫᱷᱚᱨᱚᱢ ᱛᱟᱱᱛᱨᱤᱠ᱾ ᱡᱟᱦᱟᱸ ᱛᱤᱱᱟᱹᱜ ᱱᱤᱛᱚᱜ ᱢᱮᱱᱟᱜ ᱠᱚᱣᱟ, ᱡᱟᱦᱟᱸ ᱛᱤᱱᱟᱹᱜ ᱟᱵᱚᱨᱮᱱ ᱚᱡᱷᱟ ᱜᱩᱨᱩ, ᱛᱟᱱᱛᱨᱤᱠ ᱜᱩᱨᱩ, ᱮᱴᱟᱜ ᱫᱷᱚᱨᱚᱢ ᱨᱮᱱ ᱦᱚᱸᱠᱚ ᱦᱩᱭ ᱫᱟᱲᱮᱭᱟᱜᱼᱟ, ᱡᱚᱛᱚᱭ ᱯᱷᱮᱞ ᱪᱟᱵᱟ ᱟᱠᱟᱫ ᱠᱚᱣᱟ᱾ ᱱᱚᱰᱮ ᱟᱭᱢᱟ ᱜᱟᱱ ᱵᱚᱸᱜᱟ ᱫᱟᱲᱮ ᱟᱵᱚᱭ ᱩᱫᱩᱜ ᱥᱟᱸᱜᱮᱭᱟᱵᱚᱱᱟ, ᱡᱟᱦᱟᱸ ᱫᱚ ᱟᱵᱚᱣᱟᱜ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ, ᱫᱷᱟᱹᱨᱛᱤᱯᱩᱨᱤ, ᱡᱟᱦᱟᱸ ᱟᱵᱚᱣᱟᱜ ᱢᱟᱹᱱᱢᱤ ᱥᱤᱨᱡᱚᱱ ᱜᱟᱞᱢᱟᱨᱟᱣ, ᱟᱵᱚ ᱢᱟᱹᱱᱢᱤ ᱵᱚᱱ ᱥᱤᱨᱤᱡᱽ ᱮᱱᱟ, ᱯᱤᱞᱪᱩ ᱦᱟᱲᱟᱢ ᱨᱮᱱ ᱜᱟᱲᱟ ᱞᱮᱠᱟᱛᱮ ᱱᱤᱛᱚᱜ ᱢᱮᱱᱟᱜ ᱵᱚᱱᱟ᱾ ᱟᱵᱚ ᱟᱹᱰᱤᱜᱟᱱ ᱵᱚᱸᱜᱟ ᱵᱩᱨᱩ ᱥᱮᱫᱟᱭ ᱠᱷᱚᱱ ᱵᱚᱱ ᱠᱟᱹᱢᱤ ᱟᱹᱜᱩ ᱟᱠᱟᱫᱼᱟ, ᱱᱤᱛ ᱦᱚᱸᱵᱚᱱ ᱠᱟᱹᱢᱤ ᱠᱟᱱᱟ᱾ ᱵᱚᱸᱜᱟ ᱵᱩᱨᱩ ᱛᱷᱟᱱ, ᱯᱩᱱᱟᱹᱭ ᱛᱷᱟᱱ ᱦᱚᱸ ᱢᱮᱱᱟᱜ ᱛᱟᱵᱚᱱ ᱜᱮᱭᱟ᱾ ᱛᱚ ᱛᱮᱦᱮᱧ ᱡᱟᱦᱟᱸ ᱛᱟᱱᱛᱨᱤᱠ ᱥᱚᱠᱛᱤ, ᱛᱟᱱᱛᱨᱤᱠ ᱫᱟᱲᱮ, ᱵᱚᱸᱜᱟ ᱫᱟᱲᱮ ᱵᱚᱱ ᱧᱮᱞ ᱥᱟᱸᱜᱮ ᱞᱟᱹᱜᱤᱫ, ᱚᱱᱟᱜᱮ ᱥᱟᱭᱮᱱᱥ ᱟᱨ ᱛᱟᱱᱛᱨᱤᱠᱟᱜ ᱯᱷᱟᱭᱴᱤᱝ ᱦᱩᱭᱩᱜ ᱠᱟᱱᱟ᱾ ᱟᱨ ᱱᱚᱣᱟ ᱨᱮ ᱡᱩᱫᱤ ᱵᱚᱸᱜᱟ ᱫᱟᱲᱮᱭ ᱫᱮᱠᱷᱟᱣ ᱫᱟᱲᱮᱭᱟᱜᱼᱟ ᱢᱚᱫᱚᱱ ᱦᱮᱢᱵᱨᱚᱢ ᱜᱚᱢᱠᱮ, ᱛᱟᱦᱚᱞᱮ ᱢᱟᱹᱱ ᱥᱟᱞᱟᱜ 50 ᱞᱟᱠᱷ ᱴᱟᱠᱟ ᱯᱚᱭᱥᱟ ᱠᱚ ᱮᱢᱟᱭᱟ᱾ ᱛᱚ ᱴᱷᱤᱠ ᱜᱮᱭᱟ, ᱢᱟ ᱧᱮᱞ ᱥᱟᱸᱜᱮ ᱞᱮᱜᱮ ᱵᱚᱱ ᱪᱮᱫ ᱦᱩᱭᱩᱜ ᱠᱟᱱᱟ ᱢᱮᱱᱛᱮ᱾ ᱠᱮᱢᱨᱟ ᱛᱷᱚᱲᱟ ᱦᱟᱞᱠᱟ ᱡᱩᱢ ᱛᱟᱵᱚᱱ ᱢᱮ ᱱᱟᱥᱮᱱᱟᱜ᱾ ᱠᱷᱚᱡᱚᱜ ᱠᱟᱱᱟ ᱠᱚ ᱫᱤᱥᱚᱢ ᱦᱚᱲ, ᱠᱮᱢᱨᱟ ᱦᱟᱞᱠᱟ ᱛᱷᱚᱲᱟ ᱡᱩᱢ ᱢᱮ᱾ ᱵᱤᱜᱽᱜᱟᱱ ᱢᱚᱧᱪᱚ ᱠᱷᱚᱱ ᱠᱤᱪᱷᱩ ᱠᱟᱛᱷᱟ ᱠᱚ ᱫᱚᱦᱚᱭ ᱞᱟᱹᱜᱤᱫ᱾ ᱴᱷᱤᱠ ᱜᱮᱭᱟ, ᱢᱟ ᱵᱤᱜᱽᱜᱟᱱ ᱢᱚᱧᱪᱚ ᱦᱚᱸ ᱠᱟᱛᱷᱟ ᱠᱚ ᱫᱚᱦᱚ ᱦᱚᱪᱚᱣᱟᱱ᱾ ᱚᱠᱚᱭ ᱠᱚ ᱢᱮᱱᱟᱜ ᱛᱟᱵᱚᱱᱟ, ᱟᱵᱚᱨᱮᱱ ᱡᱟᱦᱟᱸᱭ ᱢᱮᱱᱟᱜ ᱠᱚᱣᱟ ᱚᱸᱰᱮ, ᱨᱚᱵᱤᱱ ᱦᱮᱢᱵᱨᱚᱢ ᱜᱚᱢᱠᱮ ᱢᱮᱱᱟᱭᱟ, ᱛᱩᱞᱥᱤᱫᱟᱥ ᱥᱚᱨᱮᱱ, ᱥᱚᱧᱡᱚᱭ ᱦᱮᱢᱵᱨᱚᱢ, ᱟᱨ ᱚᱱᱟ ᱥᱟᱶᱛᱮ ᱨᱚᱵᱤᱱ ᱢᱟᱱᱰᱤ ᱜᱚᱢᱠᱮ ᱢᱤᱫᱴᱮᱡ ᱢᱮᱱᱟᱭᱟ, ᱟᱵᱚᱨᱮᱱ ᱥᱮᱴᱮᱨ ᱢᱮᱱᱟᱜ ᱠᱚᱣᱟ᱾ ᱪᱮᱫ ᱠᱚ ᱢᱮᱱᱮᱜᱼᱟ, ᱠᱮᱢᱮᱨᱟ ᱥᱟᱢᱟᱝ ᱟᱠᱚ ᱢᱮ᱾ ᱵᱮᱥ᱾ ᱡᱚᱦᱟᱨ ᱜᱮ, ᱤᱧᱟᱹᱜ ᱧᱩᱛᱩᱢ ᱥᱚᱧᱡᱚᱭ ᱦᱮᱢᱵᱨᱚᱢ᱾ ᱟᱨ ᱛᱮᱦᱮᱧᱟᱜ ᱡᱟᱦᱟᱸ ᱯᱨᱳᱜᱨᱟᱢ ᱫᱚᱦᱚ ᱦᱩᱭ ᱠᱟᱱᱟ, ᱱᱚᱣᱟ ᱯᱨᱳᱜᱨᱟᱢ ᱫᱚ ᱠᱳᱱᱳ ᱡᱟᱹᱛᱤ, ᱫᱷᱚᱨᱚᱢ ᱥᱮ ᱠᱳᱱᱳ ᱟᱹᱨᱤᱪᱟᱹᱞᱤ ᱨᱟᱭᱨᱤᱛ ᱠᱮᱢᱨᱟ ᱛᱟᱞᱟᱭ ᱢᱮ, ᱠᱮᱢᱨᱟ᱾ ᱦᱚᱸ ᱵᱟᱝ ᱠᱟᱱᱟ᱾ ᱱᱚᱣᱟ ᱡᱟᱦᱟᱸ ᱯᱨᱳᱜᱨᱟᱢ ᱫᱚᱦᱚ ᱦᱩᱭ ᱠᱟᱱᱟ ᱥᱮ ᱡᱟᱦᱟᱸ ᱥᱟᱯᱲᱟᱣ ᱦᱩᱭ ᱠᱟᱱᱟ, ᱱᱚᱣᱟ ᱨᱮᱱᱟᱜ ᱩᱫᱽᱫᱮᱥᱥᱚ ᱫᱚ ᱱᱚᱣᱟ ᱜᱮ ᱠᱟᱱᱟ ᱡᱮ ᱥᱟᱭᱮᱱᱴᱤᱯᱷᱤᱠ ᱴᱮᱢᱯᱟᱨᱟᱢᱮᱱᱴ ᱵᱟᱹᱲᱛᱤ ᱞᱟᱹᱜᱤᱫ ᱟᱵᱚᱣᱟᱜ ᱡᱟᱦᱟᱸ ᱥᱟᱱᱛᱟᱲ ᱥᱟᱶᱛᱟ ᱨᱮ ᱥᱟᱭᱮᱱᱴᱤᱯᱷᱤᱠ ᱴᱮᱢᱯᱟᱨᱟᱢᱮᱱᱴ ᱡᱟᱛᱮ ᱵᱟᱹᱲᱛᱤᱜ ᱢᱟ ᱟᱨ ᱱᱚᱜᱼᱚ ᱱᱚᱝᱠᱟᱱ ᱟᱸᱫᱷᱟ ᱯᱟᱹᱛᱭᱟᱹᱣ, ᱠᱩᱨᱤᱛᱤ, ᱵᱷᱮᱫᱽᱵᱷᱟᱵᱽ ᱠᱷᱚᱱ ᱵᱚᱱ ᱥᱟᱦᱟᱜ ᱢᱟ, ᱱᱚᱣᱟ ᱞᱟᱹᱜᱤᱫ ᱜᱮ ᱱᱚᱝᱠᱟᱱ ᱯᱨᱳᱜᱨᱟᱢ ᱫᱚ ᱥᱟᱯᱲᱟᱣ ᱦᱩᱭ ᱠᱟᱱᱟ᱾ ᱛᱚ ᱱᱚᱣᱟ ᱰᱤᱥᱠᱞᱮᱢᱟᱨ ᱮᱢ ᱞᱟᱹᱜᱤᱫ ᱜᱮ ᱢᱟ ᱛᱚᱵᱮ ᱡᱚᱦᱟᱨ ᱜᱮ᱾ ᱟᱭᱢᱟ ᱥᱟᱨᱦᱟᱣ ᱥᱚᱧᱡᱚᱭ ᱦᱮᱢᱵᱨᱚᱢ ᱜᱚᱢᱠᱮ, ᱡᱟᱦᱟᱸᱭ ᱱᱩᱭ ᱦᱚᱸ ᱟᱵᱚᱨᱮᱱ ᱠᱟᱱ ᱛᱟᱵᱚᱱᱟ ᱨᱤᱡᱤᱱᱟᱞᱤᱥᱴ, ᱡᱟᱦᱟᱸᱭ ᱫᱚ owner of Sanjay Hembrom talk show ᱵᱚᱞᱮ ᱢᱤᱫᱴᱮᱱ ᱪᱮᱱᱮᱞ ᱢᱮᱱᱟᱜ ᱛᱟᱭᱟ᱾ ᱱᱩᱭ ᱫᱚ ᱡᱟᱦᱟᱸ ᱠᱟᱱᱟᱭ ᱵᱷᱟᱞᱟᱜᱚᱲᱟ ᱠᱷᱚᱱᱟᱜ, ᱟᱨ ᱠᱟᱥᱤᱯᱩᱨ ᱛᱷᱟᱱᱟ, ᱰᱤᱥᱴᱨᱤᱠᱴ ᱦᱩᱭᱩᱜ ᱠᱟᱱᱟ ᱯᱩᱨᱩᱞᱤᱭᱟ᱾ ᱟᱨ ᱱᱩᱠᱩᱣᱟᱜ ᱫᱚ ᱡᱟᱦᱟᱸ ᱠᱚ ᱢᱮᱱᱮᱜᱼᱟ, ᱱᱤᱛᱚᱜ ᱟᱹᱰᱤ ᱜᱟᱱ ᱟᱸᱫᱷᱟ ᱯᱟᱹᱛᱭᱟᱹᱣ, ᱠᱩᱥᱚᱝᱥᱠᱟᱨ ᱱᱚᱝᱠᱟ ᱦᱩᱭᱩᱜ ᱠᱟᱱ ᱜᱮᱭᱟ, ᱢᱮᱱᱠᱷᱟᱱ ᱚᱱᱟ ᱡᱟᱦᱟᱸ ᱠᱚ ᱯᱨᱚᱢᱟᱱ ᱦᱚᱪᱚᱭ ᱞᱟᱹᱜᱤᱫ ᱱᱤᱛᱚᱜᱟᱜ ᱥᱚᱢᱚᱭ ᱨᱮ ᱡᱮ ᱟᱵᱚ ᱚᱠᱟᱴᱟᱜ ᱰᱟᱦᱟᱨ ᱛᱮᱵᱚᱱ ᱛᱟᱲᱟᱢᱟ, ᱟᱵᱚᱣᱟᱜ ᱚᱠᱟᱴᱟᱜ ᱟᱯᱱᱟᱨ ᱫᱚᱨᱠᱟᱨ, ᱛᱚᱵᱚᱱ ᱧᱮᱞ ᱥᱟᱸᱜᱮ ᱢᱟ᱾ ᱴᱷᱤᱠ ᱜᱮᱭᱟ, ᱢᱟ ᱫᱤᱥᱚᱢ ᱦᱚᱲ᱾ ᱠᱮᱢᱨᱟ ᱯᱟᱨᱥᱮᱱ ᱟᱞᱚ ᱠᱚᱢᱚᱜ ᱠᱟᱱᱟ ᱪᱤᱠᱟᱛᱮ? ᱧᱩᱛᱩᱜ ᱠᱟᱱᱟ, ᱱᱟᱥᱮᱱᱟᱜ ᱪᱮᱥᱴᱟᱭ ᱵᱮᱱ᱾ ᱳᱠᱮ, ᱳᱠᱮ, ᱳᱠᱮ᱾ ᱠᱮᱢᱮᱨᱟ ᱯᱟᱨᱥᱚᱱ, ᱦᱟᱞᱠᱟ ᱡᱩᱢ ᱜᱟᱱᱚᱜᱼᱟ ᱠᱤ? ᱦᱟᱞᱠᱟ ᱡᱩᱢ ᱜᱟᱱᱚᱜᱼᱟ? ᱛᱟᱨᱯᱚᱨᱮ ᱱᱚᱣᱟ ᱨᱮ ᱰᱤᱥᱯᱞᱮ ᱟᱹᱰᱤ ᱥᱞᱳᱞᱤ ᱜᱮᱭᱟ, ᱵᱟᱝ ᱵᱩᱡᱩᱜ ᱠᱟᱱᱟ ᱪᱷᱚᱵᱤ ᱚᱠᱟ ᱥᱮᱱ ᱠᱷᱚᱱ᱾ ᱠᱮᱢᱮᱨᱟ ᱫᱷᱟᱨᱮ ᱨᱮ ᱢᱮᱱᱟᱜᱼᱟ, ᱛᱟᱞᱟᱭ ᱵᱮᱱ, ᱠᱮᱢᱮᱨᱟ ᱫᱷᱟᱨᱮ ᱨᱮ ᱢᱮᱱᱟᱜᱼᱟ, ᱟᱹᱰᱤ ᱢᱟᱨᱟᱝ ᱥᱯᱮᱥ ᱢᱮᱱᱟᱜᱼᱟ ᱢᱤᱫ ᱯᱟᱥᱴᱟ᱾ ᱳᱠᱮ, ᱳᱠᱮ, ᱳᱠᱮ᱾ ᱥᱟᱨᱟ ᱯᱨᱤᱛᱷᱤᱵᱤ ᱨᱮᱱᱟᱜ ᱡᱟᱦᱟᱸᱭ ᱥᱟᱱᱛᱟᱲ ᱠᱚᱲᱟᱧ ᱯᱟᱱᱛᱮ ᱠᱮᱫ ᱠᱟᱱᱟ, ᱱᱚᱝᱠᱟ ᱡᱚᱠᱷᱚᱱ ᱜᱟᱰᱟ ᱢᱩᱰᱩ ᱢᱟᱹᱱᱢᱤ ᱠᱚ ᱪᱤᱠᱟᱹᱜᱼᱟ? ᱡᱟᱦᱟᱸᱭ ᱚᱞᱚᱝᱠᱨᱤᱛᱚ ᱵᱤᱨ ᱰᱟᱹᱱ ᱚᱠᱚᱭ ᱠᱚ ᱞᱟᱹᱭᱟ ᱠᱚ? ᱚᱠᱚᱭ ᱦᱚᱸ ᱵᱟᱠᱚ ᱵᱟᱲᱟᱭᱟ᱾ ᱚᱠᱚᱭ ᱢᱩᱱᱤ ᱛᱟᱱᱛᱨᱤᱠ ᱵᱤᱱᱤ ᱢᱟᱫᱷᱚᱵ ᱵᱟᱭ ᱵᱟᱲᱟᱭᱟ, ᱵᱤᱱᱤ ᱢᱟᱫᱷᱚᱵ ᱵᱟᱭ ᱵᱟᱲᱟᱭᱟ᱾ ᱯᱚᱧᱡᱤᱠᱟ ᱠᱚ ᱞᱮᱠᱟ ᱢᱚᱫᱚᱱ ᱦᱮᱢᱵᱨᱚᱢᱟᱜ ᱯᱚᱧᱡᱤᱠᱟ ᱥᱟᱨᱟ ᱯᱨᱤᱛᱷᱤᱵᱤ ᱨᱮ ᱠᱚ ᱧᱮᱞ ᱛᱟᱭᱟ᱾ ᱫᱤᱥᱚᱢ ᱦᱚᱲ ᱠᱚ ᱠᱷᱚᱡᱚᱜ ᱠᱟᱱᱟ ᱠᱮᱢᱮᱨᱟ ᱱᱟᱥᱮᱱᱟᱜ ᱥᱩᱨᱩᱜ ᱢᱟ᱾ ᱥᱴᱮᱱᱰ ᱟᱵᱮᱱ ᱵᱮᱵᱚᱦᱟᱨ ᱵᱮᱱ, ᱛᱷᱚᱲᱟ ᱰᱟᱣᱩᱱ ᱵᱮᱱ ᱟᱨ ᱥᱩᱨ ᱵᱮᱱ᱾ ᱪᱮᱛᱟᱱ ᱥᱮᱫ ᱡᱟᱭᱜᱟ ᱫᱚᱢᱮ ᱥᱯᱮᱥ ᱢᱮᱱᱟᱜᱼᱟ, ᱛᱷᱚᱲᱟ ᱟᱬᱜᱚᱭ ᱵᱮᱱ᱾ ᱳᱠᱮ᱾ ᱢᱚᱫᱚᱱ ᱦᱮᱢᱵᱨᱚᱢ ᱜᱚᱝᱠᱮ, ᱡᱟᱦᱟᱸ ᱵᱮᱱᱟᱨ ᱢᱮᱱᱟᱜᱼᱟ ᱢᱤᱫᱴᱮᱱ, ᱛᱷᱚᱲᱟ ᱟᱹᱜᱩ ᱦᱚᱴᱚ ᱠᱟᱜ ᱵᱮᱱ ᱥᱮ᱾ ᱠᱟᱱᱛᱚ ᱦᱮᱢᱵᱨᱚᱢ ᱨᱮᱱ ᱡᱟᱦᱟᱸᱭ ᱚᱸᱰᱮ ᱢᱮᱱᱟᱜ ᱠᱚᱣᱟ ᱮᱥᱤᱥᱴᱮᱱᱴ, ᱢᱤᱴᱷᱩᱱ ᱜᱚᱝᱠᱮ, ᱨᱚᱵᱤᱱ ᱜᱚᱝᱠᱮ ᱠᱷᱚᱭᱮ ᱵᱮᱱ, ᱡᱟᱦᱟᱸ ᱟᱭᱟᱜ ᱵᱮᱱᱟᱨ ᱛᱟᱦᱮᱸ ᱠᱟᱱ ᱛᱟᱭᱟ, ᱡᱟᱦᱟᱸᱭ ᱚᱞ ᱞᱮᱜᱼᱟ, ᱚᱱᱟ ᱛᱷᱚᱲᱟ ᱠᱤᱱ ᱟᱹᱜᱩ ᱦᱚᱴᱚ ᱠᱟᱜ ᱢᱟ᱾ ᱦᱮᱸ, ᱚᱠᱟᱭᱮᱱᱟᱭ ᱨᱚᱵᱤᱱ ᱜᱚᱝᱠᱮ? ᱦᱮᱸ, ᱴᱷᱤᱠ ᱜᱮᱭᱟ᱾ ᱦᱟᱯᱳᱭ, ᱩᱱᱤ ᱠᱟᱹᱴᱤᱡ ᱵᱟᱦᱨᱮ ᱥᱮᱱ ᱪᱟᱞᱟᱣ᱾ ᱱᱟᱜᱟᱢ ᱚᱞᱚᱜ ᱥᱟᱹᱜᱩᱱ ᱯᱚᱨᱟᱭᱱᱤ, ᱵᱟᱢ ᱵᱟᱲᱟᱭ ᱛᱟᱦᱮᱸ ᱠᱟᱱᱟ ᱢᱟᱹᱱᱢᱤ ᱦᱚᱯᱚᱱ ᱛᱮ ᱱᱚᱛᱮ ᱨᱚᱲ ᱟᱠᱟᱱ᱾ ᱚᱠᱚᱭ ᱠᱚ ᱛᱟᱦᱮᱸ ᱠᱟᱱᱟ? ᱢᱟᱱᱣᱟ ᱦᱚᱯᱚᱱ ᱚᱠᱟ ᱨᱮᱠᱚ ᱥᱤᱨᱡᱚᱱ ᱞᱮᱱ ᱛᱟᱦᱮᱸ ᱠᱟᱱᱟ? ᱤᱧ ᱪᱮᱫ ᱞᱮᱠᱟᱱ ᱠᱚᱲᱟᱧ ᱛᱟᱦᱮᱸ ᱠᱟᱱ ᱛᱟᱦᱮᱸᱫ? ᱪᱟᱹᱠᱨᱤ ᱵᱟᱹᱠᱨᱤᱧ ᱫᱟᱹᱲ ᱵᱟᱹᱜᱤ ᱟᱠᱟᱫᱼᱟ᱾ ᱚᱱᱟ ᱩᱭᱦᱟᱹᱨᱤᱧ ᱠᱟᱱᱟ, ᱩᱭᱦᱟᱹᱨᱤᱧ ᱠᱟᱱᱟ᱾ ᱮᱨᱟ ᱩᱨᱩ ᱵᱟᱹᱱᱩᱜ ᱛᱤᱧᱟ, ᱩᱭᱦᱟᱹᱨᱤᱧ ᱠᱟᱱᱟ᱾ ᱫᱟᱨᱮ ᱵᱩᱴᱟᱹ ᱨᱮ᱾ ᱛᱮᱦᱮᱧ ᱪᱷᱟᱹᱛᱤᱠ ᱠᱚᱣᱟᱜ 19ᱴᱤ ᱢᱚᱱᱫᱤᱨ ᱟᱡᱟᱱ ᱛᱟᱦᱮᱸ ᱠᱟᱱᱟ᱾ ᱫᱷᱟᱹᱨᱛᱤ ᱯᱩᱨᱤ ᱪᱚᱴ ᱪᱟᱸᱫᱳ ᱤᱧᱟᱹᱜ ᱢᱚᱞᱚᱝ ᱨᱮ ᱚᱞ ᱟᱠᱟᱫᱼᱟ᱾ ᱪᱮᱫᱟᱜ ᱤᱧ ᱚᱨᱵᱤᱱᱫ, ᱱᱚᱣᱟ ᱯᱚᱴᱟᱢ ᱱᱩᱠᱤᱱᱟᱜ ᱫᱤᱥᱚᱢ ᱛᱮ᱾ ᱡᱟᱦᱟᱸ ᱨᱮᱜᱮ ᱱᱚᱝᱠᱟᱧ ᱞᱟᱯᱟᱜ ᱡᱟᱯᱟᱜ ᱡᱟᱦᱟᱸ ᱵᱟᱹᱲᱤᱡ ᱢᱟᱹᱱᱢᱤ ᱫᱚᱧ ᱴᱷᱤᱠᱟᱹ ᱩᱛᱟᱹᱨᱮᱫ ᱠᱚ ᱪᱚ᱾ ᱦᱟᱭ ᱠᱩᱱᱟᱹᱢᱤ ᱪᱚᱴ ᱪᱟᱸᱫᱳ, ᱦᱟᱭ ᱨᱮ ᱠᱩᱱᱟᱹᱢᱤ ᱪᱚᱴ ᱪᱟᱸᱫᱳ, ᱦᱟᱭ ᱨᱮ ᱠᱩᱱᱟᱹᱢᱤ ᱪᱚᱴ ᱪᱟᱸᱫᱳ, ᱦᱟᱭ ᱨᱮ ᱪᱚᱴ ᱪᱟᱸᱫᱳ, ᱦᱟᱭ ᱨᱮ ᱠᱩᱱᱟᱹᱢᱤ ᱪᱚᱴ ᱪᱟᱸᱫᱳ᱾ ᱪᱟᱦᱮ ᱥᱟᱱᱛᱟᱲ ᱠᱟᱱᱟ ᱵᱚᱱ᱾ ᱥᱩᱯᱩᱨ ᱥᱩᱯᱩᱨ ᱵᱚᱱ ᱧᱟᱯᱟᱢᱚᱜᱼᱟ, ᱢᱤᱫᱴᱟᱝ ᱴᱚᱞᱟ ᱨᱮᱵᱚᱱ ᱛᱟᱦᱮᱱᱟ᱾ ᱪᱮᱫᱟᱜ ᱠᱚ ᱞᱟᱹᱭ ᱞᱮᱜᱼᱟ ᱠᱷᱮᱨᱣᱟᱲ? ᱟᱢ ᱫᱚᱢ ᱚᱠᱚᱭ ᱠᱟᱱᱟ? ᱥᱟᱶᱛᱟ ᱡᱟᱹᱛᱤ ᱜᱚᱲ ᱡᱚᱛᱚᱢ ᱦᱟᱹᱴᱤᱧ ᱪᱟᱵᱟ ᱟᱠᱟᱫ᱾ ᱫᱮᱵ ᱫᱮᱵᱟᱞᱳᱠ ᱠᱚ ᱧᱮᱞᱮᱫ ᱢᱮᱭᱟ᱾ ᱚᱞᱚᱜ ᱠᱚᱲᱟ ᱠᱩᱸᱰᱤ ᱛᱮᱢ ᱟᱞᱚᱢ ᱯᱚᱱᱰᱤᱛᱚᱜᱼᱟ᱾ ᱪᱚᱴ ᱪᱟᱸᱫᱳ ᱤᱥᱥᱚᱨ ᱡᱤᱥᱩᱭ ᱚᱞᱮᱜᱼᱟ, ᱵᱟᱹᱱᱤ ᱚᱞᱮᱜᱼᱟ, ᱵᱟᱹᱱᱤ ᱚᱞᱮᱜᱼᱟ, ᱥᱟᱦᱮ ᱚᱞᱮᱜᱼᱟ, ᱥᱟᱦᱮ ᱚᱞ ᱞᱮᱜᱼᱟᱭ᱾ ᱯᱚᱨᱚᱢ ᱜᱩᱨᱩ ᱨᱟᱢᱠᱨᱤᱥᱱᱚ ᱫᱮᱵ ᱚᱞᱮᱜᱼᱟᱭ, ᱥᱟᱛ ᱥᱚᱛᱚ ᱛᱟᱦᱟᱨ ᱩᱯᱚᱨᱮ ᱠᱮᱣ ᱱᱚᱣᱟ ᱢᱚᱫᱚᱱ ᱦᱮᱢᱵᱨᱚᱢ ᱫᱚ ᱵᱟᱝᱟ, ᱟᱵᱚᱭᱤᱡ ᱫᱤᱥᱚᱢ ᱜᱩᱨᱩᱭ ᱚᱞ ᱞᱮᱫ ᱛᱟᱦᱮᱸ ᱠᱟᱱᱟ᱾ ᱡᱟᱹᱛ ᱪᱟᱞᱟᱜ, ᱡᱟᱹᱛᱤ ᱪᱟᱞᱟᱜ, ᱫᱷᱚᱨᱚᱢ ᱪᱟᱞᱟᱜ, ᱡᱤᱣᱤ ᱪᱟᱞᱟᱜ, ᱚᱠᱚᱭ ᱦᱚᱸ ᱢᱚᱫᱚᱱ ᱦᱮᱢᱵᱨᱚᱢ ᱞᱮᱠᱟᱱ ᱪᱮᱞᱮᱧᱡᱟᱱ ᱵᱤᱨ ᱡᱳᱫᱷᱟ ᱚᱠᱚᱭ ᱵᱟᱝ ᱠᱚ ᱡᱚᱱᱢᱚ ᱟᱠᱟᱱᱟ᱾ ᱚᱞᱚᱝᱠᱤᱛᱚ ᱵᱤᱜᱽᱜᱟᱱ, ᱵᱤᱜᱽᱜᱟᱱ ᱢᱩᱱᱤ ᱨᱤᱥᱤ ᱴᱷᱮᱱ ᱠᱚ ᱦᱟᱛᱟᱣᱟ, ᱵᱤᱜᱽᱜᱟᱱ ᱠᱚ ᱠᱩᱥᱤᱭᱟᱜᱼᱟ᱾ ᱛᱟᱦᱞᱮᱧ ᱞᱟᱹᱭᱟ, ᱛᱟᱦᱞᱮᱧ ᱞᱟᱹᱭᱟ ᱵᱚᱭᱦᱟ, ᱨᱟᱢ ᱟᱨ ᱥᱤᱛᱟ ᱚᱯᱚᱦᱚᱨᱚᱱ ᱚᱠᱟᱨᱮ ᱦᱩᱭ ᱞᱮᱱ ᱛᱟᱦᱮᱸᱫ, ᱚᱱᱟ ᱠᱟᱛᱷᱟ ᱠᱚ ᱵᱟᱰᱟᱭᱟ ᱢᱩᱱᱤ ᱛᱟᱱᱛᱨᱤᱠ᱾ ᱚᱱᱟᱛᱤᱧ ᱞᱟᱹᱭᱟᱫ ᱠᱚ ᱛᱟᱦᱮᱸ ᱠᱟᱱᱟ ᱫᱤᱥᱚᱢ ᱨᱮᱱ ᱢᱩᱱᱤ ᱛᱟᱱᱛᱨᱤᱠ᱾ ᱦᱮᱸ, ᱥᱟᱵ ᱟᱠᱟᱫ᱾ ᱥᱟᱵ ᱢᱮ, 15 ᱢᱤᱱᱤᱴ ᱵᱮᱱᱟᱨ ᱨᱮ ᱚᱞ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟ ᱦᱮᱢᱵᱨᱚᱢ ᱜᱚᱢᱠᱮ, ᱥᱟᱣᱩᱱᱰ ᱵᱟᱭ ᱦᱤᱡᱩᱜ ᱠᱟᱱᱟ᱾ ᱚᱞ ᱢᱮᱱᱟᱜᱼᱟ, ᱨᱚᱲ ᱢᱮᱱᱟᱜᱼᱟ, ᱫᱷᱚᱨᱚᱢ ᱢᱮᱱᱟᱜᱼᱟ᱾ ᱫᱷᱚᱨᱚᱢ ᱠᱟᱛᱷᱟ ᱡᱤᱭᱟᱹᱲ ᱫᱚ ᱵᱟᱢ ᱵᱟᱲᱟᱭᱟ, ᱪᱤᱠᱟᱹ ᱛᱟᱢ ᱠᱟᱛᱷᱟ? ᱥᱟᱣᱩᱱᱰ ᱵᱟᱭ ᱦᱤᱡᱩᱜ ᱠᱟᱱᱟ, ᱟᱹᱰᱤ ᱥᱟᱺᱜᱤᱧ ᱨᱮᱜᱮ ᱠᱮᱢᱮᱨᱟ ᱢᱮᱱᱟᱜᱼᱟ᱾ ᱟᱞᱚᱢ ᱫᱮᱠᱷᱟ ᱢᱩᱫᱽᱨᱟ ᱠᱚᱨᱮᱢ ᱦᱚᱨᱚᱜ ᱟᱠᱟᱫ ᱛᱮ ᱱᱚᱝᱠᱟ ᱦᱤᱞᱳ ᱠᱟᱱ ᱛᱮ ᱚᱱᱟ ᱢᱩᱫᱽᱨᱟ ᱵᱚᱸᱜᱟᱜ ᱠᱟᱱᱟ, ᱯᱚᱱᱰᱤᱛ ᱟᱞᱚᱢ ᱫᱮᱠᱷᱟ᱾ ᱯᱚᱱᱰᱤᱛ ᱟᱞᱚᱢ ᱫᱮᱠᱷᱟᱜ᱾ ᱨᱩᱫᱽᱨᱚ ᱪᱚᱱᱫᱚᱱ ᱮᱢ ᱦᱚᱨᱚᱜ ᱟᱠᱟᱫ ᱛᱮ ᱵᱤᱨᱟᱴ ᱮᱢ ᱯᱚᱱᱰᱤᱛ ᱠᱟᱱᱟ᱾ ᱢᱤᱥᱮ ᱥᱯᱮᱥ ᱢᱮᱱᱟᱜᱼᱟ, ᱥᱯᱮᱥ ᱴᱷᱤᱠ ᱢᱮ᱾ ᱧᱮᱞ ᱟᱠᱟᱫ ᱢᱮᱭᱟ, ᱦᱟᱭ᱾ ᱢᱤᱥᱮ ᱥᱯᱮᱥ ᱢᱮᱱᱟᱜᱼᱟ, ᱛᱟᱞᱟᱭ ᱢᱮ, ᱠᱮᱢᱮᱨᱟ ᱛᱟᱞᱟᱭ ᱢᱮ᱾ ᱟᱢ ᱚᱠᱚᱭ ᱠᱟᱱᱟᱢ? ᱡᱟᱱᱟᱢ ᱟᱠᱟᱱ ᱨᱮᱦᱚᱸ ᱫᱟᱜ ᱠᱚ ᱠᱟᱥᱟ ᱟᱠᱟᱫᱮᱭᱟ᱾ ᱫᱟᱜ ᱵᱷᱤᱛᱨᱤ ᱨᱮᱢ ᱡᱟᱱᱟᱢ ᱞᱮᱱᱟ, ᱪᱮᱫᱟᱜ ᱠᱚ ᱠᱟᱥᱟ ᱟᱠᱟᱫ ᱢᱮᱭᱟ ᱵᱟᱵᱟ? ᱛᱮᱦᱮᱧ ᱟᱨ ᱱᱟᱥᱮᱱᱟᱜ ᱟᱹᱪᱩᱨ ᱢᱮ᱾ ᱤᱧ ᱞᱮᱠᱟ ᱯᱚᱱᱰᱤᱛ ᱦᱟᱲᱟᱢ, ᱚᱞ ᱤᱛᱟᱹ, ᱯᱟᱹᱨᱥᱤ ᱜᱩᱨᱩ, ᱡᱤᱭᱚᱱ ᱜᱩᱨᱩ, ᱤᱧ ᱡᱩᱫᱤ ᱡᱟᱦᱟᱸᱭ ᱠᱚ ᱮᱨᱮᱥᱴᱤᱧᱟ, ᱟᱨ ᱱᱟᱥᱮᱱᱟᱜ ᱦᱟᱞᱠᱟ ᱟᱹᱪᱩᱨ ᱢᱮ, ᱦᱟᱞᱠᱟ ᱱᱟᱥᱮᱱᱟᱜ᱾ 3 ᱜᱷᱚᱱᱴᱟ ᱡᱮᱞ ᱠᱷᱚᱱᱟᱜ᱾ ᱦᱟᱞᱠᱟ ᱱᱟᱥᱮᱱᱟᱜ ᱟᱹᱪᱩᱨ ᱢᱮ, ᱥᱯᱮᱥ ᱢᱮᱱᱟᱜ ᱛᱟᱭᱚᱢ ᱥᱮᱫ᱾ ᱪᱮᱫ ᱤᱧ ᱪᱤᱠᱟᱹᱭᱮᱫᱼᱟ? ᱵᱩᱨᱩᱧ ᱯᱟᱹᱴᱩᱠᱮᱜᱼᱟ᱾ ᱛᱮᱦᱮᱧ ᱱᱚᱰᱮ ᱠᱚ ᱞᱟᱹᱭᱟ ᱰᱟᱹᱱ ᱫᱮᱠᱷᱟ, ᱚᱠᱚᱭ ᱭᱟᱭ ᱰᱟᱹᱱ ᱩᱫᱩᱜ ᱦᱚᱴᱚ ᱟᱢᱟᱭᱟ, ᱜᱟᱫᱷᱟ? ᱦᱮᱸ? ᱟᱢ ᱤᱧᱟᱹᱜ ᱫᱷᱮᱭᱟᱱ ᱵᱟᱢ ᱧᱮᱞᱮᱫ ᱛᱤᱧᱟ? ᱤᱧ ᱞᱟᱹᱭ ᱠᱟᱱᱟ, ᱛᱷᱟᱱᱟ ᱨᱮ ᱮᱠᱫᱚᱢ ᱨᱤᱯᱳᱨᱴ ᱮᱢ ᱠᱟᱛᱮ ᱛᱷᱟᱱᱟ ᱨᱮ᱾ ᱟᱢ ᱢᱟᱢ ᱞᱟᱹᱭ 28 ᱡᱚᱱ ᱡᱮᱞ ᱟᱠᱟᱫ ᱠᱚᱣᱟ᱾ ᱠᱮᱢᱮᱨᱟ ᱱᱚᱝᱠᱟ ᱧᱚᱜ ᱦᱩᱭᱩᱜ ᱠᱟᱱᱟ᱾ ᱛᱮᱦᱮᱧ ᱤᱧ 30 ᱡᱩᱱ ᱵᱷᱚᱜᱽᱱᱟᱰᱤ ᱥᱮᱸᱜᱮᱞ ᱡᱩᱞ ᱠᱟᱱᱟ᱾ ᱥᱮᱸᱜᱮᱞ ᱡᱩᱞ ᱠᱟᱱᱟ᱾ ᱩᱱᱠᱤᱱ ᱜᱮ ᱵᱟᱜᱟᱦᱤ ᱫᱚᱨᱵᱟᱨ ᱯᱟᱹᱨᱩᱠᱷᱤᱭᱟᱹ ᱟᱠᱟᱱᱟ ᱠᱤᱱ ᱫᱷᱟᱹᱨᱛᱤᱯᱩᱨ ᱨᱮ᱾ ᱱᱩᱝᱠᱤᱱ ᱜᱮ ᱵᱟᱜᱟᱦᱤ ᱠᱩᱞ ᱪᱤᱠᱟᱹᱭᱮᱫ ᱠᱚᱣᱟ ᱠᱤᱱ ᱱᱚᱝᱠᱟ ᱡᱚᱠᱷᱚᱱ ᱠᱤᱱ ᱫᱷᱮᱭᱟᱱ ᱨᱮ ᱛᱟᱦᱮᱱᱟ, ᱡᱟᱦᱟᱸᱭᱟᱜ ᱢᱮᱫ ᱨᱮᱱᱟᱜ ᱢᱚᱱᱮ ᱨᱮᱱᱟᱜ ᱱᱚᱡᱚᱨ ᱠᱷᱟᱨᱟᱯ ᱛᱟᱠᱚ ᱟᱪᱠᱟᱹ ᱟᱠᱚ ᱢᱚᱫᱚᱱ ᱦᱮᱢᱵᱨᱚᱢ ᱥᱟᱢᱟᱝ ᱨᱮ ᱟᱹᱰᱤ ᱵᱟᱹᱡᱤ ᱩᱛᱟᱹᱨᱚᱜᱼᱟ ᱠᱚ᱾ ᱞᱟᱹᱭᱟ ᱠᱚ ᱠᱟᱹᱱᱟᱹᱧ, ᱵᱟᱝᱟ ᱜᱚᱸᱥᱟᱭ, ᱟᱢ ᱟᱢᱛᱮᱢ ᱤᱱᱠᱟᱢ ᱡᱚᱝᱟᱜ ᱠᱟᱱᱟ, ᱦᱮᱸ ᱥᱮ? ᱟᱹᱰᱤ ᱞᱚᱯᱚᱜ ᱪᱚᱯᱚᱜ ᱠᱟᱛᱷᱟ ᱟᱞᱚᱢ ᱨᱚᱲᱟ᱾ ᱫᱷᱟᱹᱨᱛᱤ ᱟᱭᱳ ᱜᱮ ᱚᱞ ᱟᱠᱟᱫ ᱡᱤᱵᱚᱱ ᱨᱮᱱᱟᱜ ᱞᱤᱠᱷᱚᱱ ᱢᱚᱨᱢᱚ᱾ ᱟᱢᱮᱢ ᱯᱚᱱᱰᱤᱛᱚᱜᱼᱟ, ᱟᱢᱮᱢ ᱯᱚᱱᱰᱤᱛ ᱟᱠᱟᱱ, ᱮᱴᱟᱜ ᱦᱚᱲ ᱟᱢ ᱞᱮᱠᱟ ᱦᱚᱸ ᱯᱚᱱᱰᱤᱛᱚᱜ ᱠᱟᱭ ᱢᱮ᱾ ᱦᱟᱭ ᱨᱮ ᱪᱚᱴ ᱪᱟᱸᱫᱚ᱾ ᱢᱚᱫᱚᱱ ᱫᱟ, ᱥᱚᱯᱚᱱ ᱫᱟ, ᱢᱮᱱᱫᱟᱹᱧ, ᱢᱟ ᱛᱷᱚᱲᱟ ᱟᱹᱰᱤ ᱵᱚ ᱨᱚᱲ ᱠᱮᱜᱼᱟ, ᱮᱱᱟᱝ ᱵᱚ ᱨᱚᱲ ᱠᱮᱜᱼᱟ, ᱩᱱᱟᱹᱜ ᱜᱷᱟᱹᱲᱤᱡ ᱚᱱᱟ ᱵᱚ ᱫᱷᱮᱭᱟᱱ ᱠᱮᱜᱼᱟ᱾ ᱟᱫᱚ ᱱᱤᱛᱚᱜ ᱡᱟᱦᱟᱸ ᱥᱟᱛᱟᱢ, ᱚᱱᱟ ᱨᱮᱵᱚ ᱦᱤᱡᱩᱜᱼᱟ᱾ ᱚᱱᱛᱮ ᱥᱟᱛᱟᱢ ᱨᱮᱜᱮ ᱛᱚ ᱢᱮᱱᱟᱜᱼᱟ, ᱵᱟᱢ ᱵᱩᱡᱷᱟᱹᱣ ᱫᱟᱲᱮᱭᱟᱜ ᱠᱟᱱᱟ, ᱚᱠᱚᱭ ᱥᱟᱞᱟᱜ ᱵᱟᱢ ᱵᱩᱡᱷᱟᱹᱣ ᱫᱟᱲᱮᱭᱟᱜ ᱠᱟᱱᱟ᱾ ᱥᱟᱛᱟᱢ ᱫᱚ ᱚᱱᱟᱜᱮ᱾ ᱥᱟᱛᱟᱢ᱾ ᱟᱡ ᱵᱟᱵᱟ ᱵᱩᱡᱷᱟᱹᱣ ᱫᱟᱲᱮᱭᱟᱜ ᱠᱟᱱᱟ, ᱟᱡ ᱟᱫᱚ ᱱᱚᱣᱟ ᱜᱮᱢ ᱩᱫᱩᱜ ᱛᱟᱵᱚᱱᱟ? ᱦᱮᱸ, ᱚᱠᱚᱭ ᱥᱟᱞᱟᱜ ᱤᱧ ᱨᱚᱲ ᱠᱟᱱᱟ? ᱵᱟᱢ ᱵᱩᱡᱷᱟᱹᱣ ᱫᱟᱲᱮᱭᱟᱜ ᱠᱟᱱ ᱛᱤᱧᱟᱹ᱾ ᱤᱧ ᱟᱯᱮ ᱵᱤᱜᱽᱜᱟᱱ ᱠᱟᱱᱟ ᱯᱮ ᱛᱚ, ᱤᱧᱟᱹᱜ ᱤᱧ ᱫᱚ ᱚᱱᱟ ᱫᱚ ᱵᱟᱹᱧ ᱞᱟᱹᱭ ᱫᱟ ᱫᱟᱫᱟ, ᱟᱢᱟᱜ ᱫᱟᱲᱮ ᱟᱯᱮ ᱱᱟᱥᱮ ᱱᱚᱰᱮ ᱤᱭᱟᱹ ᱢᱟᱵᱚᱱ᱾ ᱫᱟᱫᱟ, ᱢᱚᱫᱚᱱ ᱫᱟ, ᱡᱟᱜᱮ ᱟᱵᱚ ᱠᱟᱹᱢᱤ ᱦᱚᱨᱟ ᱥᱮ ᱱᱤᱛᱚᱜ ᱵᱚ ᱞᱟᱦᱟ ᱠᱟᱱᱟ, ᱥᱟᱶᱛᱟ ᱮᱵᱷᱮᱱ᱾ ᱟᱨ ᱱᱚᱣᱟ ᱛᱟᱞᱟᱛᱮ ᱤᱧ ᱠᱟᱛᱷᱟᱧ ᱫᱚᱦᱚᱭ ᱞᱟᱹᱜᱤᱫᱚᱜ ᱠᱟᱱ ᱛᱟᱵᱚᱱᱟ᱾ ᱠᱟᱛᱷᱟ ᱫᱚ ᱱᱚᱣᱟ ᱠᱟᱱᱟ ᱫᱟᱫᱟ, ᱟᱢ ᱡᱟᱦᱟᱸ ᱮᱱᱟᱝ ᱠᱷᱚᱱ ᱫᱷᱮᱭᱟᱱ ᱠᱮᱫ, ᱱᱤᱛ ᱦᱚᱸ ᱫᱷᱮᱭᱟᱱ ᱟᱨ ᱵᱟᱹᱱᱤ ᱠᱚᱜᱮᱢ ᱨᱚᱲ ᱤᱫᱤᱭᱟ, ᱱᱚᱣᱟ ᱠᱤ ᱟᱢᱟᱜ ᱵᱚᱸᱜᱟ ᱫᱟᱲᱮ ᱠᱟᱱᱟ? ᱱᱚᱣᱟ ᱫᱚ ᱵᱚᱸᱜᱟ ᱫᱟᱲᱮ ᱫᱚ ᱵᱟᱝ ᱠᱟᱱᱟ᱾ ᱟᱢ ᱡᱟᱦᱟᱱᱟᱜ ᱩᱫᱩᱜ ᱥᱟᱱᱟᱭᱮᱫ ᱢᱮ ᱛᱟᱦᱮᱱᱟ, ᱛᱚ ᱟᱞᱮ ᱩᱫᱩᱜ ᱟᱞᱮ, ᱟᱞᱮ ᱠᱷᱟᱹᱞᱤ ᱩᱫᱩᱜ ᱟᱞᱮ᱾ ᱦᱮᱸ, ᱨᱚᱲ ᱛᱮᱫᱚ ᱵᱟᱝ, ᱟᱢ ᱫᱚ ᱠᱷᱟᱹᱞᱤ ᱩᱫᱩᱜ ᱟᱞᱮ, ᱦᱟᱛᱮ ᱠᱚᱞᱚᱢ ᱨᱮᱦᱚᱸ ᱩᱫᱩᱜ ᱟᱞᱮ ᱡᱮ ᱱᱚᱣᱟ ᱫᱚ ᱵᱚᱸᱜᱟ ᱫᱟᱲᱮ ᱠᱟᱱᱟ᱾ ᱦᱳᱭ, ᱢᱟᱥᱮ ᱩᱫᱩᱜ ᱟᱞᱮ᱾ ᱟᱞᱮ ᱟᱢ ᱟᱞᱮ ᱩᱫᱩᱜ ᱮᱢ ᱠᱷᱚᱡ ᱠᱟᱱᱟ, ᱟᱞᱮ ᱧᱮᱧᱮᱞ ᱞᱮ ᱠᱷᱚᱡ ᱠᱟᱱᱟ᱾ ᱯᱩᱭᱞᱩ ᱱᱚᱰᱮᱧ ᱞᱟᱹᱭ ᱫᱚᱦᱚ ᱟᱵᱚᱱ ᱜᱮ ᱫᱤᱥᱚᱢ ᱦᱚᱲ ᱥᱟᱶᱛᱮ ᱱᱟᱥᱮᱭᱟᱜ ᱫᱤᱥᱚᱢ ᱦᱚᱲᱤᱧ ᱞᱟᱹᱭ ᱫᱚᱦᱚ ᱟᱵᱚᱱ ᱜᱮ, ᱯᱩᱭᱞᱩ ᱤᱧ ᱫᱚ ᱢᱚᱫᱚᱱ ᱫᱟ ᱵᱟᱹᱧ ᱯᱷᱳᱱ ᱟᱠᱟᱫᱮ ᱛᱟᱦᱮᱱᱟ, ᱢᱚᱫᱚᱱ ᱫᱟ ᱜᱮ ᱤᱧ ᱯᱷᱳᱱ ᱠᱟᱛᱮ ᱱᱚᱣᱟᱭ ᱞᱟᱹᱭ ᱟᱹᱫᱤᱧ ᱛᱟᱦᱮᱱᱟ ᱡᱮ ᱨᱚᱵᱤᱱ ᱵᱟᱹᱵᱩ, ᱟᱢ ᱱᱚᱣᱟ ᱠᱚ ᱡᱟᱦᱟᱸᱢ ᱠᱟᱹᱢᱤ ᱠᱟᱱᱟ ᱟᱨ ᱢᱮᱱᱫᱟ ᱰᱟᱹᱱ ᱵᱟᱹᱱᱩᱜ ᱠᱚᱣᱟ, ᱵᱚᱸᱜᱟ ᱵᱟᱹᱱᱩᱜ ᱠᱚᱣᱟ, ᱤᱧ ᱩᱫᱩᱜ ᱟᱢᱟ᱾ ᱛᱚ ᱛᱤᱦᱤᱧ ᱟᱵᱚ ᱵᱚ ᱧᱮᱞᱟ, ᱱᱤᱛᱚᱜ ᱢᱟᱱᱮ ᱪᱮᱫ ᱤᱧ ᱢᱮᱱᱟ, ᱚᱱᱠᱟᱱᱟᱜ ᱢᱤᱫᱴᱮᱱ ᱚᱠᱛᱚ ᱵᱚ ᱥᱮᱴᱮᱨ ᱟᱠᱟᱱᱟ᱾ ᱱᱤᱛᱚᱜ ᱢᱚᱫᱚᱱ ᱫᱟ ᱡᱟᱦᱟᱸ ᱛᱤᱱ ᱠᱷᱚᱱᱟᱜ ᱦᱮᱡ ᱟᱠᱟᱱᱟ, ᱞᱟᱹᱭ ᱫᱚ 2:30 ᱵᱟᱡᱮ ᱥᱮᱫ ᱦᱮᱡ ᱟᱠᱟᱱᱟᱭ, ᱵᱤᱞᱚᱢ ᱠᱟᱛᱮ ᱜᱮ ᱦᱮᱡ ᱟᱠᱟᱱᱟᱭ, ᱮᱱᱛᱮ ᱨᱮᱦᱚᱸ ᱩᱱᱤ ᱡᱟᱦᱟᱸ ᱛᱤᱱᱟᱹᱜ ᱟᱭᱟᱜ ᱚᱠᱛᱚ ᱛᱟᱦᱮᱸ ᱞᱮᱱᱟ, ᱡᱟᱦᱟᱸ ᱛᱤᱱᱟᱹᱜ ᱟᱭᱟᱜ ᱞᱟᱹᱠᱛᱤ ᱛᱟᱦᱮᱸ ᱞᱮᱱᱟ, ᱚᱱᱟ ᱠᱷᱚᱱ ᱡᱟᱹᱥᱛᱤ ᱵᱚ ᱮᱢ ᱟᱠᱟᱫᱮᱭᱟ ᱟᱨ ᱟᱹᱰᱤ ᱫᱷᱮᱭᱟᱱ ᱟᱠᱟᱫ᱾ ᱟᱨ ᱱᱤᱛ ᱦᱚᱸ ᱫᱷᱮᱭᱟᱱ ᱨᱮᱜᱮ ᱢᱮᱱᱟᱭ ᱠᱟᱫᱮᱭᱟ᱾ ᱱᱤᱛᱚᱜ ᱚᱱᱟᱛᱮ ᱢᱚᱫᱚᱱ ᱫᱟᱧ ᱱᱮᱦᱚᱨᱟᱭᱟ ᱡᱮ ᱫᱟᱫᱟ, ᱟᱢ ᱡᱟᱦᱟᱸ ᱩᱫᱩᱜ ᱞᱟᱹᱜᱤᱫ ᱮᱢ ᱦᱮᱡ ᱟᱠᱟᱱᱟ, ᱦᱟᱱᱛᱮ ᱱᱟᱛᱮ ᱵᱟᱝ ᱠᱟᱛᱷᱟ ᱠᱟᱛᱮ, ᱦᱟᱱᱛᱮ ᱱᱟᱛᱮ ᱠᱟᱛᱷᱟ ᱵᱟᱝ ᱤᱫᱤ ᱠᱟᱛᱮ, ᱟᱢ ᱥᱟᱛᱟᱢ ᱨᱮ ᱫᱮᱞᱟ ᱨᱚᱯᱚᱲ ᱛᱟᱵᱚᱱ ᱢᱮ, ᱟᱢ ᱪᱮᱫ ᱮᱢ ᱩᱫᱩᱜ ᱫᱟᱲᱮᱭᱟᱵᱚᱱ? ᱟᱞᱮ ᱵᱟᱞᱮ ᱯᱮᱥᱟᱨᱮᱫ ᱢᱮᱭᱟ ᱟᱢ, ᱟᱨ ᱯᱮᱥᱟᱨ ᱦᱚᱸ ᱵᱟᱞᱮ ᱢᱮᱛᱟᱢ ᱠᱟᱱᱟ ᱥᱮ ᱱᱚᱣᱟ ᱥᱮ ᱦᱟᱱᱟ ᱩᱫᱩᱜ ᱢᱮ᱾ ᱟᱢ ᱱᱚᱣᱟ ᱩᱫᱩᱜ ᱟᱵᱚᱱ ᱢᱤᱫᱴᱮᱡ, ᱡᱟᱦᱟᱸ ᱟᱞᱮ ᱱᱚᱣᱟ ᱡᱮ ᱡᱟᱦᱟᱸ ᱫᱤᱥᱚᱢ ᱦᱚᱲ ᱠᱚ ᱧᱮᱞᱮᱜᱼᱟ᱾ ᱦᱮᱸ? ᱟᱪᱪᱷᱟ, ᱟᱪᱪᱷᱟ᱾ ᱡᱟᱦᱟᱸ ᱱᱚᱰᱮ ᱫᱤᱥᱚᱢ ᱦᱚᱲ ᱠᱚ ᱠᱚᱭᱚᱜ ᱟᱠᱟᱫ, ᱱᱚᱣᱟ ᱧᱮᱞ ᱞᱟᱹᱜᱤᱫ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ, ᱛᱟᱺᱜᱤ ᱛᱟᱲᱟᱜ ᱨᱮᱠᱚ ᱛᱟᱦᱮᱸ ᱞᱮᱱᱟ᱾ ᱡᱟᱦᱟᱸ ᱫᱚ ᱫᱤᱥᱚᱢ ᱦᱚᱲ ᱛᱟᱞᱟᱨᱮ ᱵᱟᱵᱚ ᱩᱫᱩᱜ ᱫᱟᱲᱮᱭᱟᱜ ᱠᱟᱱᱟ, ᱚᱱᱟ ᱞᱟᱹᱜᱤᱫ ᱨᱚᱵᱤᱱ ᱦᱮᱢᱵᱨᱚᱢ ᱤᱠᱟᱹᱭ ᱠᱷᱚᱡ ᱠᱟᱱᱟ᱾ ᱤᱧ ᱞᱮᱠᱟᱱ ᱦᱚᱲ ᱴᱷᱮᱱ ᱵᱟᱝ ᱧᱟᱢ ᱛᱚ, ᱦᱮᱸ ᱥᱮ, ᱤᱧ ᱴᱷᱮᱱ ᱞᱩᱜᱩ ᱵᱩᱨᱩ ᱜᱷᱟᱱᱴᱟ ᱵᱟᱲᱮ ᱨᱮᱱ ᱵᱚᱸᱜᱟ ᱵᱩᱨᱩ, ᱫᱮᱵ ᱫᱮᱵᱟᱞᱤ ᱵᱚᱸᱜᱟ ᱵᱩᱨᱩ ᱤᱧ ᱴᱷᱮᱱ ᱠᱚ ᱪᱟᱞᱟᱜ ᱠᱟᱱᱟ, ᱡᱚᱛᱚ ᱯᱮ ᱴᱷᱮᱱ ᱠᱚ ᱪᱟᱞᱟᱜ ᱠᱟᱱᱟ᱾ ᱟᱢ ᱵᱟᱝ ᱟᱹᱫᱤᱧᱟᱢ ᱛᱚ, ᱛᱤᱱ ᱢᱟᱨᱟᱝ ᱫᱷᱮᱭᱟᱱ ᱫᱟᱲᱮᱢ ᱧᱟᱢ ᱟᱠᱟᱫ? ᱤᱧ ᱫᱚ ᱵᱤᱫᱩ ᱠᱟᱹᱱᱟᱹᱧ, ᱤᱧ ᱫᱚ ᱪᱟᱸᱫᱟᱱ ᱠᱩᱝᱠᱤ ᱠᱟᱹᱱᱟᱹᱧ, ᱫᱷᱟᱹᱨᱛᱤ ᱯᱩᱨᱤ ᱫᱮᱵ ᱫᱟᱫᱟ, ᱚᱱᱟ ᱠᱚ ᱥᱟᱛᱟᱢ ᱵᱟᱝ ᱨᱚᱲ ᱠᱟᱛᱮ ᱡᱟᱦᱟᱸ ᱟᱵᱚ ᱵᱚ ᱨᱚᱯᱚᱲ ᱠᱟᱱᱟ, ᱚᱱᱟ᱾ ᱚᱱᱟ ᱜᱮᱞᱮ ᱨᱚᱯᱚᱲ ᱠᱟᱱᱟ᱾ ᱦᱳᱭ᱾ ᱢᱟ᱾ ᱢᱤᱫᱴᱮᱡ ᱩᱫᱩᱜ ᱠᱟᱛᱷᱟ, ᱢᱤᱫᱴᱮᱡ ᱠᱟᱛᱷᱟ ᱛᱟᱦᱮᱸ ᱠᱟᱱ ᱛᱟᱞᱮᱭᱟ ᱛᱚ᱾ ᱢᱤᱫ ᱴᱷᱮᱱ ᱩᱫᱩᱜ ᱠᱟᱛᱷᱟ ᱛᱟᱦᱮᱸ ᱠᱟᱱᱟ᱾ ᱦᱳᱭ᱾ ᱟᱫᱚ ᱟᱠᱚ ᱴᱷᱤᱠ ᱜᱮᱭᱟ, ᱢᱟ᱾ ᱟᱵᱚ ᱫᱚ ᱩᱱᱤ ᱥᱟᱶ ᱫᱚᱵᱚ ᱠᱟᱛᱷᱟ ᱟᱠᱟᱫᱼᱟ, ᱩᱱᱤ ᱫᱚ ᱟᱨᱚ ᱟᱡᱨᱮᱱ, ᱪᱮᱫ ᱤᱧ ᱢᱮᱱᱟ, ᱟᱡᱨᱮᱱ ᱥᱚᱸᱜᱮ ᱥᱟᱛᱷᱤ ᱟᱡᱨᱮᱱ ᱧᱟᱢ ᱟᱠᱟᱫ ᱠᱚᱣᱟ᱾ ᱡᱮᱢᱚᱱ ᱟᱵᱚ ᱧᱮᱞ ᱥᱟᱱᱟ ᱟᱠᱟᱫ ᱵᱚᱱᱟ, ᱤᱧ ᱧᱮᱞ ᱥᱟᱱᱟ ᱟᱠᱟᱫᱤᱧᱟ, ᱛᱚ ᱟᱵᱤᱱ ᱵᱤᱱ ᱦᱮᱡ ᱟᱠᱟᱱᱟ, ᱦᱟᱹᱱᱤ ᱟᱵᱚᱨᱮᱱ ᱦᱟᱲᱟᱢᱮ ᱦᱮᱡ ᱟᱠᱟᱱ ᱛᱟᱵᱚᱱᱟ᱾ ᱠᱚᱲᱟ ᱦᱟᱲᱟᱢ᱾ ᱛᱚ ᱚᱱᱮ ᱚᱱᱠᱟ᱾ ᱢᱚᱫᱚᱱ ᱦᱮᱢᱵᱨᱚᱢ ᱜᱚᱢᱠᱮ, ᱟᱵᱮᱱ, ᱫᱤᱥᱚᱢ ᱦᱚᱲ ᱠᱚ ᱱᱚᱡᱚᱨ ᱟᱠᱟᱫ ᱵᱮᱱᱟ᱾ ᱱᱮᱦᱚᱨ ᱵᱚᱱ ᱡᱮ ᱤᱧ ᱞᱟᱹᱭ ᱠᱟᱜ ᱟᱵᱚ ᱚᱱᱠᱟᱱᱟᱜ ᱥᱚᱢᱚᱭ ᱦᱩᱭᱩᱜ ᱠᱷᱟᱱ ᱢᱟᱹᱭ ᱦᱚᱸᱵᱚ ᱫᱟᱣ ᱮᱢᱟᱭᱟ, ᱟᱵᱚ ᱞᱟᱹᱜᱤᱫ ᱩᱱᱤ ᱩᱫᱩᱜ ᱟᱵᱚᱱᱟ᱾ ᱢᱚᱫᱚᱱ ᱦᱮᱢᱵᱨᱚᱢ ᱜᱚᱢᱠᱮ, ᱫᱤᱥᱚᱢ ᱦᱚᱲ ᱠᱚ ᱠᱚᱭᱚᱜ ᱟᱠᱟᱫ ᱵᱮᱱᱟ᱾ ᱟᱵᱮᱱ ᱚᱱᱠᱟᱱᱟᱜ ᱫᱮᱠᱷᱟᱣ ᱵᱮᱱ ᱡᱟᱦᱟᱸ ᱵᱚᱸᱜᱟ ᱫᱟᱲᱮ ᱞᱮᱠᱟ ᱵᱩᱡᱷᱟᱹᱜ ᱢᱟ᱾ ᱥᱟᱶᱛᱟ ᱮᱵᱷᱮᱱ, ᱱᱚᱰᱮ ᱤᱧ ᱞᱟᱹᱭᱤᱧ ᱠᱷᱚᱡᱚᱜᱼᱟ, ᱢᱚᱫᱚᱱ ᱫᱟ ᱡᱟᱦᱟᱸ ᱠᱚᱭ ᱫᱟᱹᱵᱤ ᱟᱠᱟᱫ ᱛᱟᱦᱮᱸᱜᱼᱟ, ᱚᱱᱟ ᱠᱚ ᱫᱟᱹᱵᱤ ᱮᱱᱠᱷᱟᱱ ᱢᱤᱫ ᱢᱤᱫ ᱛᱮ ᱠᱟᱹᱴᱤᱡ ᱨᱟᱠᱟᱵ ᱨᱮᱱᱟᱜ ᱤᱧ ᱨᱤᱠᱟᱹᱭ ᱛᱟᱵᱚᱱᱟ᱾ ᱦᱚᱭᱛᱳ ᱦᱩᱭ ᱫᱟᱲᱮᱭᱟᱜᱼᱟ ᱯᱟᱥᱮ ᱩᱱᱤ ᱫᱷᱮᱭᱟᱱ ᱵᱟᱹᱲᱛᱤ ᱟᱠᱟᱫ ᱛᱮ ᱦᱚᱭᱛᱳ ᱚᱱᱟ ᱠᱚ ᱵᱟᱭ ᱫᱤᱥᱟᱹ ᱫᱟᱲᱮᱭᱟᱜ ᱠᱟᱱᱟ ᱡᱮ ᱪᱮᱫ ᱞᱮᱠᱟᱱᱟᱜ ᱟᱵᱚ ᱧᱮᱧᱮᱞ ᱥᱟᱱᱟᱭᱮᱫ ᱵᱚᱱᱟ᱾ ᱯᱩᱭᱞᱩ ᱤᱧ ᱡᱟᱦᱟᱸ ᱧᱮᱧᱮᱞ ᱥᱟᱱᱟ ᱟᱡ ᱠᱟᱛᱷᱟᱭ ᱞᱟᱹᱭ ᱞᱮᱜᱼᱟ, ᱚᱱᱟ ᱫᱚ ᱦᱩᱭ ᱞᱮᱜᱼᱟ, ᱠᱮᱢᱮᱨᱟ ᱥᱟᱢᱟᱝ ᱨᱮ ᱞᱟᱹᱭ ᱵᱟᱝ ᱜᱟᱱᱚᱜ ᱠᱟᱱᱟ, ᱮᱱᱨᱮᱦᱚᱸ ᱟᱵᱚ ᱵᱚ ᱞᱟᱹᱭ ᱜᱮᱭᱟ ᱵᱚ᱾ ᱨᱚᱵᱤᱱ ᱜᱚᱢᱠᱮ, ᱠᱮᱢᱮᱨᱟ ᱥᱟᱢᱟᱝ ᱨᱮ ᱦᱤᱡᱩᱜ ᱵᱮᱱ᱾ ᱟᱪᱪᱷᱟ, ᱛᱟᱭᱚᱢ ᱠᱮᱢᱮᱨᱟ ᱥᱟᱢᱟᱝ ᱥᱮᱫ ᱦᱤᱡᱩᱜ ᱵᱮᱱ, ᱨᱚᱵᱤᱱ ᱦᱮᱢᱵᱨᱚᱢ ᱜᱚᱢᱠᱮ᱾ ᱦᱳᱭ, ᱱᱤᱛᱚᱜ ᱧᱮᱞᱚᱜ ᱠᱟᱱᱟ? ᱥᱞᱳ ᱢᱟᱪᱷᱟ, ᱦᱳᱭ, ᱥᱞᱳ ᱢᱟᱪᱷᱟ ᱞᱟᱹᱭ ᱵᱮᱱ, ᱪᱮᱫ ᱪᱮᱫ ᱵᱮᱱ ᱢᱮᱛᱟᱭ ᱛᱟᱦᱮᱸ ᱠᱟᱱᱟ, ᱪᱮᱫ ᱞᱮᱠᱟ ᱵᱚᱸᱜᱟ ᱫᱟᱲᱮᱭ ᱫᱮᱠᱷᱟᱣᱟ, ᱯᱚᱭᱮᱱᱴ ᱞᱟᱹᱭ ᱵᱮᱱ᱾ ᱦᱳᱭ, ᱯᱚᱭᱮᱱᱴ ᱦᱩᱭᱩᱜ ᱠᱟᱱᱟ ᱱᱚᱣᱟ ᱜᱚᱢᱠᱮ, ᱟᱡ ᱡᱟᱦᱟᱸ ᱞᱮᱠᱟᱱᱟᱜ ᱫᱟᱲᱮ ᱩᱫᱩᱜ ᱞᱟᱹᱭ ᱞᱮᱜᱼᱟᱭ, ᱚᱱᱟ ᱫᱚ ᱦᱩᱭᱩᱜ ᱠᱟᱱᱟ ᱡᱮ ᱩᱱᱤ ᱟᱡ ᱥᱟᱢᱟᱝ ᱨᱮ ᱡᱟᱦᱟᱸᱭ ᱠᱚ ᱛᱟᱦᱮᱱᱟ, ᱱᱩᱠᱩ ᱠᱚ ᱚᱴᱟᱝ ᱫᱟᱲᱮᱭᱟᱠᱚᱣᱟᱭ᱾ ᱢᱤᱫ᱾ ᱫᱚᱥᱟᱨ ᱦᱩᱭᱩᱜ ᱠᱟᱱᱟ, ᱟᱡ ᱡᱟᱦᱟᱸ, ᱢᱟᱱᱮ, ᱢᱤᱫ ᱦᱚᱲ ᱪᱤᱰᱤᱨ ᱦᱚᱪᱚ ᱫᱟᱲᱮᱭᱟᱭᱟ ᱵᱚᱸᱜᱟ ᱫᱟᱲᱮᱛᱮ, ᱢᱚᱱᱛᱨᱚ ᱫᱟᱲᱮᱛᱮ, ᱵᱤᱱᱟᱹ ᱡᱚᱴᱮᱫ ᱛᱮ᱾ ᱟᱪᱪᱷᱟ᱾ ᱛᱚ ᱤᱧ ᱱᱚᱰᱮ ᱳᱯᱮᱱ ᱚᱱ ᱨᱮᱠᱚᱨᱰ ᱤᱧ ᱞᱟᱹᱭᱟ, ᱥᱟᱶᱛᱟ ᱮᱵᱷᱮᱱ, ᱢᱟᱱᱚᱛᱟᱱ ᱥᱟᱶᱛᱟ ᱮᱵᱷᱮᱱ ᱜᱚᱢᱠᱮ, ᱚᱱ ᱨᱮᱠᱚᱨᱰ ᱤᱧ ᱞᱟᱹᱭᱟ, ᱨᱚᱵᱤᱱ ᱦᱮᱢᱵᱨᱚᱢ ᱱᱚᱰᱮ ᱛᱤᱸᱜᱩ ᱛᱤᱸᱜᱩ ᱪᱤᱰᱤᱨ ᱦᱚᱪᱚᱭᱟᱭ᱾ ᱡᱩᱫᱤ ᱪᱤᱰᱤᱨ ᱦᱚᱪᱚ ᱫᱟᱲᱮᱭᱟᱫᱮᱭᱟ, ᱛᱚ ᱨᱚᱵᱤᱱ ᱦᱮᱢᱵᱨᱚᱢ ᱱᱚᱰᱮ ᱜᱮ 50 ᱞᱟᱠᱷ ᱴᱟᱠᱟ ᱯᱚᱭᱥᱟ ᱱᱤᱱᱟᱹᱜ ᱫᱤᱥᱚᱢ ᱦᱚᱲ ᱛᱟᱞᱟᱨᱮ ᱱᱚᱣᱟ ᱠᱮᱢᱮᱨᱟ ᱥᱟᱢᱟᱝ ᱨᱮ ᱞᱮᱠᱷᱟ ᱠᱟᱛᱮ ᱟᱭᱟᱜ ᱜᱚᱪᱷᱟ ᱨᱮ ᱪᱟᱞᱟᱭᱟ᱾ It is my challenge. ᱢᱟ ᱱᱚᱰᱮ ᱢᱚᱫᱚᱱ ᱫᱟ ᱟᱡ ᱡᱟᱸᱜᱟ ᱥᱟᱵ ᱛᱟᱭ᱾ ᱢᱚᱫᱚᱱ ᱫᱟ ᱡᱟᱸᱜᱟ ᱫᱚ ᱤᱧ ᱫᱚ ᱪᱮᱫᱟᱜ ᱤᱧ ᱥᱟᱵ ᱛᱟᱭᱟ? ᱪᱮᱫᱟᱜ ᱵᱟᱢ ᱥᱟᱵᱟ? ᱵᱟ, ᱚᱱᱟ ᱫᱚ ᱵᱟᱝ ᱦᱩᱭᱩᱜ ᱠᱟᱱᱟ ᱛᱚ, ᱥᱟᱵ ᱨᱮᱱᱟᱜ ᱠᱟᱛᱷᱟ ᱜᱮ ᱵᱟᱝ ᱠᱟᱱᱟ᱾ ᱟᱢ ᱪᱤᱰᱤᱨ ᱦᱚᱪᱚ ᱞᱟᱹᱜᱤᱫ ᱤᱧ ᱥᱟᱢᱟᱝ ᱨᱮ ᱱᱚᱜᱼᱚᱭ ᱢᱤᱱᱟᱹᱧᱟ, ᱠᱮᱢᱮᱨᱟ ᱟᱹᱪᱩᱨ ᱢᱮ, ᱥᱟᱶᱛᱟ ᱮᱵᱷᱮᱱ, ᱤᱧ ᱟᱡ ᱥᱩᱨ ᱨᱮ, ᱱᱤᱱᱟᱹᱜ ᱥᱩᱨ ᱨᱮ ᱢᱤᱱᱟᱹᱧᱟ᱾ ᱪᱚᱞᱚ, ᱱᱤᱱᱟᱹᱜ ᱥᱩᱨ ᱨᱮᱦᱚᱸ ᱵᱟᱝ ᱦᱤᱡᱩᱜ ᱫᱚᱨᱠᱟᱨ ᱠᱟᱱᱟ, ᱟᱞᱮ ᱞᱮ ᱵᱟᱲᱟᱭᱟ ᱠᱮᱢᱤᱠᱮᱞ ᱤᱯᱷᱮᱠᱴ, ᱠᱮᱢᱤᱠᱮᱞ ᱤᱯᱷᱮᱠᱴᱮᱰ ᱦᱩᱭ ᱫᱟᱲᱮᱭᱟᱜᱼᱟ᱾ ᱱᱚᱣᱟ ᱵᱟᱲᱟᱭᱟᱵᱚ, ᱮᱱᱛᱮ ᱨᱮᱦᱚᱸ ᱨᱤᱠᱥ ᱦᱟᱛᱟᱣ ᱠᱟᱛᱮ ᱨᱚᱵᱤᱱ ᱦᱮᱢᱵᱨᱚᱢ, ᱱᱚᱜᱼᱚᱭ ᱵᱟᱲᱟᱭᱟᱵᱚ, ᱵᱩᱡᱷᱟᱹᱣ ᱫᱟᱲᱮᱭᱟᱜ ᱠᱟᱱᱟ ᱵᱚ, ᱥᱟᱶᱛᱟ ᱮᱵᱷᱮᱱ ᱠᱮᱢᱮᱨᱟ ᱯᱟᱨᱥᱮᱱ ᱞᱳᱠᱮᱥᱚᱱ ᱴᱷᱤᱠ ᱰᱤᱥᱴᱮᱱᱥ ᱨᱮ ᱢᱮᱱᱟᱜ ᱞᱤᱧᱟ᱾ ᱚᱱ ᱨᱮᱠᱚᱨᱰ ᱤᱧ ᱞᱟᱹᱭᱮᱜᱼᱟ, ᱦᱮᱢᱵᱨᱚᱢ ᱱᱚᱰᱮ ᱪᱤᱰᱤᱨ ᱦᱚᱪᱚᱭ ᱢᱟ, ᱟᱨ ᱵᱟᱝᱠᱷᱟᱱ ᱱᱤᱱᱟᱹᱜ ᱥᱩᱨ ᱠᱷᱚᱱ ᱵᱚᱸᱜᱟ ᱫᱟᱲᱮ ᱛᱮ, ᱣᱤᱫᱟᱣᱩᱴ ᱴᱟᱪ ᱛᱮ ᱟᱡ ᱱᱚᱰᱮ ᱠᱷᱚᱱ ᱯᱷᱤᱴ ᱠᱟᱛᱮ ᱦᱟᱱᱮ ᱟᱞᱮ ᱱᱚᱛᱮ ᱱᱟᱪᱚ ᱠᱚ ᱢᱮᱛᱟᱜᱼᱟ, ᱩᱱᱟᱹᱜ ᱥᱟᱺᱜᱤᱧ ᱮ ᱜᱤᱰᱤ᱾ ᱩᱱᱟᱹᱜ ᱥᱟᱺᱜᱤᱧ ᱵᱟᱭ ᱫᱟᱲᱮᱭᱟᱜ ᱨᱮᱦᱚᱸ ᱱᱚᱰᱮ ᱜᱟᱰᱟ ᱢᱮᱱᱟᱜᱼᱟ᱾ ᱛᱚ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ, ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ, ᱡᱟᱦᱟᱸ ᱯᱚᱭᱮᱱᱴ ᱛᱟᱦᱮᱸ ᱠᱟᱱᱟ ᱡᱮ ᱵᱟᱝᱢᱟ ᱨᱚᱵᱤᱱ ᱦᱮᱢᱵᱨᱚᱢ ᱠᱚ ᱪᱤᱰᱤᱨ ᱪᱩᱭᱮᱭᱟ᱾ ᱛᱚ ᱴᱷᱤᱠ ᱜᱮᱭᱟ, ᱢᱟ ᱨᱚᱵᱤᱱ ᱦᱮᱢᱵᱨᱚᱢ ᱱᱤᱛᱚᱜ ᱠᱚ ᱪᱤᱰᱤᱨ ᱪᱩᱭ ᱠᱟᱱᱟ ᱥᱮ ᱵᱟᱝ, ᱟᱨ ᱡᱟᱦᱟᱸ ᱫᱚᱭ ᱚᱴᱟᱝ ᱮ ᱞᱟᱹᱜᱤᱫ ᱡᱮ ᱢᱤᱫᱴᱮᱱ ᱚᱴᱟᱝ ᱚᱜᱼᱟᱭ, ᱚᱱᱟᱭ ᱚᱴᱟᱝᱚᱜ ᱠᱟᱱᱟ ᱥᱮ ᱵᱟᱝ? ᱥᱟᱣᱩᱱᱰ ᱪᱮᱫᱟᱜ ᱰᱤᱥᱴᱟᱵᱚᱜ ᱠᱟᱱᱟ, ᱠᱮᱢᱮᱨᱟ ᱯᱟᱨᱥᱮᱱ? ᱟᱨ ᱚᱠᱷᱟᱱᱮ ᱯᱷᱳᱱ ᱵᱚᱞᱚ ᱠᱟᱱᱟ᱾ ᱯᱷᱳᱱ ᱵᱚᱞᱚ ᱠᱟᱱ ᱛᱟᱦᱮᱸᱫ᱾ ᱥᱟᱶᱛᱟ ᱮᱵᱷᱮᱱ ᱜᱚᱝᱠᱮ, ᱤᱧᱟᱹᱜ ᱨᱚᱲ ᱟᱸᱡᱚᱢᱚᱜ ᱠᱟᱱᱟ? ᱚᱱᱟᱛᱮ ᱠᱟᱹᱴᱤᱡ ᱡᱳᱨ ᱧᱚᱜ ᱤᱧ ᱨᱚᱲᱮᱫ, ᱪᱮᱫᱟᱜ ᱥᱮ ᱰᱤᱥᱴᱮᱱᱥ ᱨᱮ ᱢᱤᱱᱟᱹᱧᱟ᱾ ᱟᱸᱡᱚᱢᱚᱜ ᱠᱟᱱᱟ ᱥᱮ? ᱴᱷᱤᱠ, ᱴᱷᱤᱠ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱸᱡᱚᱢᱚᱜ ᱠᱟᱱᱟ, ᱦᱳᱭ᱾ ᱜᱚᱝᱠᱮ, ᱤᱧᱟᱹᱜ ᱟᱲᱟᱝ ᱫᱚ ᱞᱟᱹᱭᱮᱜᱼᱟ, ᱢᱚᱫᱚᱱ ᱦᱮᱢᱵᱨᱚᱢ ᱫᱟᱫᱟ᱾ ᱱᱚᱰᱮ ᱪᱤᱨᱤᱞ ᱦᱚᱪᱚᱭ ᱢᱟ, ᱟᱨ ᱵᱟᱝᱠᱷᱟᱱ ᱵᱚᱸᱜᱟ ᱫᱟᱲᱮ ᱛᱮ ᱱᱚᱝᱠᱟ ᱱᱚᱰᱮ ᱠᱷᱚᱱᱮ ᱵᱤᱫᱞᱟᱹᱣ ᱜᱚᱫ ᱠᱟᱭ ᱢᱟ, ᱡᱮᱱᱚ ᱜᱟᱰᱟ ᱪᱟᱞᱟᱣ ᱠᱟᱛᱮ ᱤᱧᱟᱹᱜ ᱛᱟᱭᱚᱢ ᱨᱮ ᱱᱚᱰᱮ ᱯᱟᱥᱮ ᱵᱟᱨ ᱯᱮ ᱠᱚᱫᱚᱢ ᱜᱮ ᱦᱩᱭᱩᱜᱼᱟ, ᱠᱷᱩᱵ ᱡᱳᱨ ᱯᱷᱩᱴ ᱛᱮ ᱡᱩᱫᱤ ᱵᱚ ᱞᱮᱠᱷᱟᱭᱟ, ᱛᱚ ᱱᱚᱰᱮ 20 ᱯᱷᱩᱴ ᱜᱟᱱ, 20 ᱯᱷᱩᱴ ᱥᱟᱺᱜᱤᱧ ᱨᱮᱜᱮ, 20 ᱯᱷᱩᱴ ᱥᱟᱺᱜᱤᱧ ᱨᱮᱜᱮ ᱜᱟᱰᱟ ᱢᱮᱱᱟᱜᱼᱟ᱾ ᱡᱩᱫᱤ ᱱᱤᱱᱟᱹᱜ ᱮ ᱠᱟᱹᱢᱤᱭᱟ, ᱛᱚ ᱱᱚᱰᱮ ᱡᱟᱦᱟᱸ ᱪᱮᱞᱮᱧᱡᱽ ᱴᱟᱠᱟ ᱠᱟᱹᱣᱰᱤ ᱚᱰᱟᱨ ᱟᱠᱟᱱᱟ, ᱱᱚᱰᱮ ᱵᱤᱯᱤᱱ ᱦᱮᱢᱵᱨᱚᱢ ᱮᱢᱛᱮ ᱨᱚᱵᱤᱱ ᱦᱮᱢᱵᱨᱚᱢ ᱠᱚ ᱮᱢ ᱫᱤᱥᱚᱢ ᱜᱩᱨᱩ᱾ ᱦᱮᱸ᱾ ᱜᱟᱨᱡᱟᱣ ᱠᱟᱛᱮ ᱢᱮᱱ ᱠᱮᱜᱼᱟ, ᱦᱩᱸᱠᱟᱹᱣ ᱠᱟᱛᱮ ᱵᱟᱜᱟᱦᱤ ᱠᱩᱞ᱾ ᱦᱮᱸ᱾ ᱵᱟᱜᱟᱦᱤ ᱠᱩᱞ ᱮ ᱢᱮᱱ ᱠᱮᱜᱼᱟ, ᱟᱢ ᱫᱚᱢ ᱪᱤᱞᱤ ᱟᱠᱟᱱᱟ? ᱛᱮᱦᱮᱧ ᱠᱷᱮᱨᱣᱟᱞ ᱥᱟᱶᱛᱟ ᱡᱟᱹᱛᱤ ᱜᱚᱲ, ᱫᱷᱚᱨᱚᱢ ᱜᱚᱲᱮᱢ ᱪᱟᱵᱟ ᱟᱠᱟᱫᱼᱟ᱾ ᱨᱚᱵᱤᱱ ᱦᱮᱢᱵᱨᱚᱢ ᱠᱚᱲᱟᱢ ᱫᱷᱚᱨᱚᱢ ᱜᱚᱲᱮᱢ ᱪᱟᱵᱟ ᱟᱠᱟᱫᱼᱟ᱾ ᱥᱟᱶᱛᱟ ᱨᱮᱱᱟᱜ ᱮᱵᱷᱮᱱ ᱠᱟᱹᱭ ᱚᱠᱚᱭ ᱦᱚᱸ ᱵᱟᱠᱚ ᱠᱟᱹᱢᱤᱭᱟ, ᱪᱚᱴ ᱪᱟᱸᱫᱚ ᱵᱟᱭ ᱥᱟᱶᱛᱟ ᱮᱵᱷᱮᱱ, ᱵᱟᱭ ᱠᱟᱹᱢᱤᱭᱟ᱾ ᱛᱮᱦᱮᱧ ᱟᱢᱟᱢ ᱵᱚᱸᱜᱟ ᱫᱟᱨᱮᱢ ᱪᱟᱰᱚᱭᱮᱭᱟ᱾ ᱥᱟᱶᱛᱟ ᱮᱵᱷᱮᱱ ᱜᱚᱝᱠᱮ, ᱨᱚᱵᱤᱱ ᱦᱮᱢᱵᱨᱚᱢ ᱱᱤᱛ ᱦᱚᱸ ᱱᱮᱛᱟᱡᱤ ᱥᱩᱵᱷᱟᱥ ᱪᱚᱱᱫᱨᱚ, ᱱᱮᱛᱟᱡᱤ ᱥᱩᱵᱷᱟᱥ ᱪᱚᱱᱫᱨᱚ ᱵᱳᱥ ᱛᱤᱱ ᱢᱟᱨᱟᱝ ᱥᱚᱦᱤᱫ ᱮ ᱛᱟᱦᱮᱸ ᱠᱟᱱ ᱛᱟᱦᱮᱸᱜᱼᱟ, ᱚᱱᱟ ᱵᱟᱢ ᱵᱟᱲᱟᱭ ᱛᱟᱭ ᱛᱟᱦᱮᱸ ᱠᱟᱱᱟ᱾ ᱢᱚᱫᱚᱱ ᱦᱮᱢᱵᱨᱚᱢ ᱜᱚᱝᱠᱮ, ᱢᱚᱫᱚᱱ ᱦᱮᱢᱵᱨᱚᱢ ᱜᱚᱝᱠᱮ, ᱨᱚᱵᱤᱱ ᱦᱮᱢᱵᱨᱚᱢ ᱜᱚᱝᱠᱮ ᱡᱟᱦᱟᱸ ᱵᱮᱱ ᱢᱮᱱ ᱠᱟᱣᱫᱮᱭᱟ᱾ लेते हैं। ᱥᱟᱶᱛᱟ ᱮᱵᱷᱮᱱ ᱨᱚᱵᱤᱱ ᱦᱮᱢᱵᱨᱚᱢ ᱠᱚ ᱦᱟᱛᱟᱣᱟ ᱟᱨᱚ ᱥᱩᱨ ᱨᱮ ᱪᱟᱞᱟᱜ ᱞᱟᱹᱜᱤᱫ᱾ ᱟᱪᱪᱷᱟ ᱜᱚᱝᱠᱮ, ᱢᱟᱯ ᱞᱮ ᱦᱟᱛᱟᱣ ᱮᱫᱟ᱾ ᱦᱮᱸ, ᱢᱟᱯ ᱞᱮ ᱦᱟᱛᱟᱣ ᱮᱫᱟ, ᱮᱠᱵᱟᱨᱮ ᱜᱚᱝᱠᱮ᱾ ᱢᱟᱥᱮ ᱜᱚᱝᱠᱮ, ᱦᱮᱸ, ᱪᱚᱞᱚ᱾ ᱢᱤᱫ ᱢᱚᱠᱟ, ᱵᱟᱨ ᱢᱚᱠᱟ, ᱟᱭᱟᱜ ᱠᱟᱛᱷᱟ ᱯᱮ ᱢᱚᱠᱟ᱾ ᱪᱚᱞᱚ, ᱟᱨ ᱚᱸᱰᱮ ᱢᱤᱫ ᱢᱚᱠᱟ ᱱᱚᱛᱮ ᱵᱮᱱ᱾ ᱪᱚᱞᱚ, ᱢᱟ᱾ ᱥᱟᱶᱛᱟ ᱮᱵᱷᱮᱱ ᱜᱚᱝᱠᱮ, ᱱᱤᱛᱚᱜ ᱟᱨ ᱯᱟᱨ ᱨᱮᱱᱟᱜ ᱞᱟᱲᱟᱭ᱾ ᱛᱤᱦᱤᱧ ᱧᱮᱞᱚᱜᱚᱜᱼᱟ ᱥᱟᱬᱮᱥ ᱨᱮᱱᱟᱜ ᱫᱤᱥ ᱦᱩᱫᱤᱥ ᱨᱮᱱᱟᱜ ᱫᱟᱲᱮ ᱟᱨ ᱵᱚᱸᱜᱟ ᱫᱟᱲᱮ᱾ ᱟᱡ ᱡᱟᱦᱟᱸᱭ ᱫᱟᱵᱟᱣ ᱠᱟᱜᱼᱟᱭ, ᱡᱟᱦᱟᱸᱭ ᱞᱟᱹᱭ ᱟᱠᱟᱜᱼᱟᱭ, ᱨᱚᱵᱤᱱ ᱦᱮᱢᱵᱨᱚᱢ ᱪᱤᱨᱤ ᱦᱚᱪᱚᱭᱮᱭᱟᱭ ᱟᱨ ᱵᱟᱝᱠᱷᱟᱱ ᱚᱴᱟᱝ ᱜᱚᱜ ᱠᱟᱭᱟᱭ᱾ ᱛᱚ ᱛᱤᱦᱤᱧ ᱠᱚᱲᱟᱢ ᱚᱰᱟᱣ ᱠᱟᱛᱮ ᱨᱚᱵᱤᱱ ᱦᱮᱢᱵᱨᱚᱢ ᱛᱤᱸᱜᱩ ᱢᱮᱱᱟᱭᱟ ᱟᱭᱟᱜ ᱪᱮᱞᱮᱧᱡᱽ ᱢᱚᱠᱟᱵᱮᱞᱟ ᱵᱟᱠᱷᱨᱟ᱾ ᱛᱚ ᱫᱤᱥᱚᱢ ᱦᱚᱲ ᱠᱚ ᱧᱮᱞᱮᱜᱼᱟ ᱢᱚᱫᱚᱱ ᱦᱮᱢᱵᱨᱚᱢ ᱚᱠᱟ ᱞᱮᱠᱟ ᱵᱷᱟᱵᱮ ᱟᱭᱟᱜ ᱛᱟᱱᱛᱨᱤᱠ ᱥᱚᱠᱛᱤ ᱛᱮ, ᱵᱚᱸᱜᱟ ᱫᱟᱲᱮ ᱛᱮ ᱨᱚᱵᱤᱱ ᱦᱮᱢᱵᱨᱚᱢᱮ ᱪᱤᱰᱤᱨ ᱦᱚᱪᱚᱭᱮ ᱠᱟᱱᱟ ᱟᱨᱮ ᱚᱴᱟᱝ ᱮ ᱠᱟᱱᱟ᱾ ᱱᱚᱣᱟ ᱜᱮ ᱠᱟᱱᱟ ᱟᱹᱠᱤᱱᱟᱜ ᱵᱚᱸᱜᱟ ᱫᱟᱲᱮ ᱫᱮᱠᱷᱟᱣ ᱨᱮᱱᱟᱜ᱾ ᱛᱚᱵᱚᱱ ᱧᱮᱞ ᱥᱟᱸᱜᱮ ᱢᱟ, ᱵᱟᱱᱟ ᱦᱚᱲ ᱜᱮ ᱚᱱ ᱫᱟ ᱥᱯᱚᱴ ᱟᱨ ᱱᱚᱣᱟ ᱞᱟᱭᱤᱵᱷ ᱨᱮ ᱢᱮᱱᱟᱜ ᱠᱤᱱᱟ᱾ ᱢᱚᱫᱚᱱ ᱦᱮᱢᱵᱨᱚᱢ ᱜᱚᱢᱠᱮ, ᱢᱟ ᱟᱵᱮᱱᱟᱜ ᱠᱟᱹᱢᱤ ᱞᱟᱦᱟᱭ ᱵᱮᱱ, ᱨᱚᱵᱤᱱ ᱦᱮᱢᱵᱨᱚᱢ ᱜᱚᱢᱠᱮ ᱪᱤᱰᱤᱨ ᱦᱚᱪᱚᱭ ᱵᱮᱱ᱾ ᱟᱞᱮᱨᱮᱱ ᱨᱚᱵᱤᱱ ᱢᱟᱨᱰᱤ ᱜᱚᱢᱠᱮ᱾ ᱟᱪᱪᱷᱟ, ᱥᱟᱶᱛᱟ ᱮᱵᱷᱮᱱ ᱜᱚᱢᱠᱮ ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ ᱜᱚᱢᱠᱮ᱾ ᱟᱹᱞᱤᱧ ᱨᱚᱵᱤᱱ ᱢᱟᱱᱰᱤ, ᱚᱲᱟᱜ ᱫᱚ ᱦᱩᱜᱽᱞᱤ ᱰᱤᱥᱴᱨᱤᱠᱴ, ᱦᱩᱜᱽᱞᱤ ᱰᱤᱥᱴᱨᱤᱠᱴ ᱠᱷᱚᱱᱟᱜ ᱞᱤᱧ ᱦᱮᱡ ᱟᱠᱟᱱᱟ᱾ ᱨᱚᱵᱤᱱ ᱦᱮᱢᱵᱨᱚᱢ ᱜᱚᱢᱠᱮ ᱞᱮ ᱛᱮᱦᱮᱧ ᱡᱟᱦᱟᱸ ᱠᱟᱹᱢᱤ ᱥᱟᱯᱲᱟᱣ ᱠᱟᱫᱟᱭ ᱵᱷᱟᱨᱚᱛᱤᱭᱚ ᱵᱤᱜᱽᱜᱟᱱ ᱢᱚᱧᱪᱚ ᱛᱚᱨᱚᱯ ᱠᱷᱚᱱᱟᱜ, ᱚᱱᱟ ᱠᱟᱹᱢᱤ ᱨᱮᱞᱤᱧ ᱥᱚᱦᱚᱨ ᱥᱮᱴᱮᱨ ᱟᱠᱟᱱᱟ᱾ ᱟᱨ ᱱᱚᱰᱮ ᱢᱤᱫᱴᱮᱱ ᱯᱨᱚᱢᱟᱱ ᱨᱮᱱᱟᱜ ᱵᱮᱯᱟᱨ ᱛᱟᱦᱮᱸ ᱠᱟᱱᱟ, ᱟᱵᱚᱱᱤᱡ ᱚᱡᱷᱟ ᱵᱟᱵᱟ ᱢᱚᱫᱚᱱ ᱦᱮᱢᱵᱨᱚᱢ ᱜᱚᱢᱠᱮ, ᱚᱱᱟ ᱥᱟᱶᱛᱮ ᱟᱡ ᱨᱮᱱ ᱡᱟᱦᱟᱸ ᱥᱟᱜᱽᱲᱮ ᱠᱚᱠᱚ ᱦᱮᱡ ᱟᱠᱟᱱᱟ, ᱟᱭᱳ ᱦᱚᱲ ᱦᱚᱸᱭ ᱦᱮᱡ ᱟᱠᱟᱱ ᱛᱟᱵᱚᱱᱟᱭ, ᱱᱩᱠᱩᱣᱟᱜ ᱯᱨᱚᱢᱟᱱ ᱨᱮᱱᱟᱜ ᱵᱮᱯᱟᱨ ᱛᱟᱦᱮᱸ ᱠᱟᱱᱟ᱾ ᱛᱟ ᱱᱤᱱ ᱫᱷᱟᱹᱵᱤᱡ ᱢᱚᱫᱚᱱ ᱦᱮᱢᱵᱨᱚᱢ ᱜᱚᱢᱠᱮ ᱵᱚᱸᱜᱟ ᱵᱩᱨᱩ ᱠᱮᱫ ᱛᱟᱵᱚᱱᱟᱭ, ᱞᱟᱭᱤᱵᱷ ᱯᱮ ᱧᱮᱞ ᱠᱮᱫᱟ, ᱚᱱᱟ ᱥᱟᱶᱛᱮ ᱨᱩᱢ ᱱᱚᱜ ᱠᱟᱱᱟᱭ, ᱚᱱᱟ ᱦᱚᱸᱯᱮ ᱧᱮᱞ ᱠᱮᱫ ᱛᱟᱵᱚᱱᱟ᱾ ᱠᱤᱱᱛᱩ ᱦᱮᱸ ᱡᱮ ᱯᱨᱚᱢᱟᱱ ᱟᱱᱟᱜ ᱫᱤᱱ ᱥᱮᱴᱮᱨ ᱮᱱ ᱛᱟᱵᱚᱱᱟ, ᱢᱟᱱᱮ ᱚᱠᱛᱚ ᱥᱮᱴᱮᱨ ᱮᱱᱟ ᱯᱨᱚᱢᱟᱱ, ᱠᱤᱱᱛᱩ ᱮᱠᱷᱚᱱᱳ ᱯᱚᱨᱡᱚᱱᱛᱚ ᱟᱵᱚᱱᱤᱡ ᱢᱚᱫᱚᱱ ᱦᱮᱢᱵᱨᱚᱢ ᱜᱚᱢᱠᱮ ᱵᱟᱭ ᱯᱨᱚᱢᱟᱱ ᱫᱟᱲᱮᱭᱟᱫᱟᱭ᱾ ᱟᱨ ᱧᱮᱞᱮᱫ ᱜᱮᱭᱟ ᱯᱮ, ᱯᱮ ᱢᱚᱠᱟ ᱨᱮ ᱢᱚᱫᱚᱱ ᱦᱮᱢᱵᱨᱚᱢ ᱜᱚᱢᱠᱮᱭᱟᱜ ᱥᱟᱢᱟᱝ ᱨᱮ ᱯᱮ ᱢᱚᱠᱟ ᱪᱷᱟᱰᱟ ᱠᱟᱛᱮ ᱨᱚᱵᱤᱱ ᱦᱮᱢᱵᱨᱚᱢ ᱜᱚᱢᱠᱮ ᱛᱤᱸᱜᱩ ᱢᱮᱱᱟᱜ ᱮᱭᱟᱭ᱾ ᱢᱮᱱᱠᱷᱟᱱ ᱢᱚᱫᱚᱱ ᱦᱮᱢᱵᱨᱚᱢ ᱜᱚᱢᱠᱮ ᱡᱟᱦᱟᱸ ᱪᱮᱞᱮᱧᱡᱽ ᱮ ᱮᱢ ᱠᱟᱣᱫᱮᱭᱟᱭ ᱟᱵᱚᱱᱤᱡ ᱚᱡᱷᱟ ᱵᱟᱵᱟ, ᱡᱮ ᱦᱚᱭ ᱪᱤᱰᱤᱨ ᱦᱚᱪᱚᱭᱮᱢ, ᱵᱟᱝᱠᱷᱟᱱ ᱟᱢᱟᱜ ᱢᱟᱱᱛᱟᱨ ᱫᱟᱲᱮᱛᱮ ᱵᱟ ᱵᱚᱸᱜᱟ ᱫᱟᱲᱮᱛᱮ ᱚᱴᱟᱝ ᱮᱢ᱾ ᱠᱤᱱᱛᱩ ᱱᱤᱱ ᱫᱷᱟᱹᱵᱤᱡ ᱛᱮ ᱟᱵᱚᱱᱤᱡ ᱢᱚᱫᱚᱱ ᱦᱮᱢᱵᱨᱚᱢ ᱜᱚᱢᱠᱮ ᱵᱟᱭ ᱩᱫᱩᱜ ᱫᱟᱭ᱾ ᱛᱟ ᱢᱚᱫᱚᱱ ᱦᱮᱢᱵᱨᱚᱢ ᱜᱚᱢᱠᱮ ᱴᱷᱮᱱ ᱟᱹᱞᱤᱧ ᱦᱚᱸᱞᱤᱧ ᱱᱮᱦᱚᱨᱚᱜ ᱠᱟᱱᱟ, ᱡᱮᱦᱮᱛᱩ ᱟᱹᱞᱤᱧ ᱩᱱ ᱥᱟᱺᱜᱤᱧ ᱠᱷᱚᱱᱟᱜ ᱞᱤᱧ ᱦᱮᱡ ᱟᱠᱟᱱᱟ ᱟᱹᱵᱤᱱᱟᱜ ᱱᱚᱣᱟ ᱟᱞᱚᱠᱤᱠ ᱠᱷᱚᱢᱚᱛᱟ ᱧᱮᱞ ᱞᱟᱹᱜᱤᱫ ᱛᱮ᱾ ᱛᱟ ᱟᱹᱵᱤᱱ ᱨᱚᱵᱤᱱ ᱦᱮᱢᱵᱨᱚᱢ ᱜᱚᱢᱠᱮ ᱪᱤᱰᱤᱨ ᱦᱚᱪᱚᱭ ᱵᱮᱱ, ᱚᱱᱟ ᱥᱟᱶᱛᱮ ᱟᱞᱮ ᱡᱟᱦᱟᱸᱭ ᱵᱤᱜᱽᱜᱟᱱ ᱢᱚᱧᱪᱚ ᱨᱮ ᱦᱚᱲ ᱢᱮᱱᱟᱜ ᱞᱮᱭᱟ, ᱡᱟᱦᱟᱸ ᱥᱟᱭᱮᱱᱥ ᱞᱮ ᱯᱟᱹᱛᱭᱟᱹᱣ ᱜᱮᱭᱟ, ᱟᱸᱫᱷᱟ ᱯᱟᱹᱛᱭᱟᱹᱣ ᱛᱮᱫᱚ ᱵᱟᱹᱱᱩᱜ ᱞᱮᱭᱟ᱾ ᱟᱞᱮ ᱛᱟᱞᱟ ᱨᱮᱦᱚᱸ ᱵᱟᱝᱠᱷᱟᱱ ᱟᱨᱦᱚᱸ ᱡᱩᱫᱤ ᱪᱤᱰᱤᱨ ᱦᱚᱪᱚ ᱞᱮᱢ, ᱵᱟᱝᱠᱷᱟᱱ ᱟᱞᱮ ᱦᱚᱸ ᱚᱴᱟᱝ ᱞᱮ, ᱱᱚᱣᱟ ᱫᱚ ᱟᱞᱮ ᱦᱚᱸ ᱪᱮᱞᱮᱧᱡᱽ ᱞᱮ ᱮᱠᱥᱮᱯᱴᱟ᱾ ᱜᱚᱢᱠᱮ, ᱠᱟᱛᱷᱟ ᱫᱚ ᱦᱩᱭᱩᱜ ᱠᱟᱱᱟ, ᱚᱞᱚᱠᱤᱠ ᱫᱚ ᱚᱱᱟ ᱠᱚ ᱫᱟᱲᱮᱭᱟᱜᱼᱟ, ᱚᱱᱟ ᱠᱟᱱᱟ᱾ ᱡᱟᱦᱟᱸ ᱵᱚᱸᱜᱟ ᱫᱟᱲᱮ ᱛᱮ ᱢᱤᱫᱴᱮᱱ ᱦᱚᱲ ᱱᱚᱝᱠᱟ ᱫᱚ ᱵᱟᱹᱧ ᱚᱴᱟᱝ, ᱤᱧ ᱚᱴᱟᱝ ᱞᱟᱹᱜᱤᱫ ᱪᱟᱹᱭᱟ ᱪᱮᱫ? ᱮᱠ ᱛᱚ ᱵᱟᱵᱮᱨ ᱪᱟᱹᱭᱟ, ᱵᱟᱠᱷᱟᱱ ᱮᱨᱳᱯᱞᱮᱱ ᱪᱟᱹᱭᱟ, ᱵᱟᱠᱷᱟᱱ ᱚᱱᱟ ᱨᱮ ᱫᱮᱡᱚᱜ ᱦᱩᱭᱩᱜ ᱛᱤᱧᱟ᱾ ᱥᱟᱶᱛᱟ ᱮᱵᱷᱮᱱ, ᱢᱤᱫᱴᱮᱱ ᱦᱚᱲ ᱚᱴᱟᱝᱚᱜ ᱵᱟᱠᱷᱨᱟ ᱮᱠ ᱛᱚ ᱵᱮᱞᱩᱱ ᱪᱟᱹᱭᱟ, ᱮᱠ ᱛᱚ ᱵᱟᱵᱮᱨ ᱪᱟᱹᱭᱟ᱾ ᱚᱞᱚᱠᱤᱠ ᱫᱚ ᱚᱱᱟ ᱠᱚ ᱢᱮᱛᱟᱜ ᱠᱟᱱᱟ, ᱡᱟᱦᱟᱸ ᱫᱚ ᱟᱡ ᱵᱟᱠᱷᱨᱟ ᱤᱧᱤᱧ ᱚᱴᱟᱝᱚᱜᱼᱟ, ᱱᱚᱣᱟ ᱜᱮ ᱚᱞᱚᱠᱤᱠ᱾ ᱤᱧ ᱡᱩᱫᱤᱧ ᱚᱴᱟᱝᱚᱜᱼᱟ ᱥᱟᱵ ᱠᱟᱛᱮ, ᱛᱚ ᱱᱚᱣᱟ ᱢᱟ ᱞᱚᱠᱤᱠ ᱠᱟᱱ, ᱫᱮᱴ ᱤᱡ ᱞᱚᱡᱤᱠ᱾ ᱢᱟᱱᱛᱟᱨ ᱫᱟᱲᱮ, ᱢᱟᱱᱛᱟᱨ ᱫᱟᱲᱮ᱾ ᱢᱮᱱᱠᱷᱟᱱ ᱩᱱᱤ ᱢᱟᱱᱛᱨᱟ ᱨᱚᱲ ᱦᱚᱪᱚᱣᱟᱭ, ᱤᱧ ᱱᱚᱰᱮᱧ ᱚᱴᱟᱝᱚᱜ ᱢᱟ, ᱚᱱᱟ ᱞᱚᱠᱤᱠ, ᱚᱱᱟ ᱚᱞᱚᱠᱤᱠ ᱠᱟᱱᱟ᱾ ᱟᱡ ᱢᱚᱱᱛᱨᱚᱭ ᱯᱟᱲᱦᱟᱣ ᱠᱮᱫᱟ, ᱤᱧᱤᱧ ᱚᱴᱟᱝ ᱮᱱᱟ, ᱥᱮᱧ ᱪᱤᱰᱤᱨ ᱠᱮᱫᱟ ᱵᱷᱚᱲ ᱵᱷᱚᱲ, ᱛᱚ ᱱᱚᱣᱟ ᱠᱟᱱᱟ ᱚᱞᱚᱠᱤᱠ᱾ ᱟᱡ ᱡᱟᱦᱟᱱᱟᱜ ᱮᱢᱟᱹᱧᱟ, ᱡᱚᱢ ᱠᱤᱫᱟᱹᱧ, ᱪᱤᱰᱤᱨ ᱫᱟᱲᱮᱭᱟᱜᱼᱟ, ᱱᱚᱣᱟ ᱫᱚ ᱞᱚᱠᱤᱠ ᱠᱟᱱᱟ᱾ ᱠᱮᱢᱤᱠᱮᱞ ᱮᱯᱷᱮᱠᱴ ᱦᱩᱭ ᱫᱟᱲᱮᱭᱟᱜᱼᱟ, ᱤᱧᱟᱹᱜ ᱞᱟᱡ ᱵᱟᱹᱲᱤᱡ ᱫᱟᱲᱮᱭᱟᱜᱼᱟ᱾ ᱤᱧ ᱫᱚ ᱵᱟᱹᱧ ᱮᱢᱟᱢᱟ᱾ ᱵᱟᱝ, ᱱᱚᱰᱮ ᱡᱚᱢᱟᱜ ᱫᱚ ᱟᱞᱮ ᱪᱮᱫ ᱦᱚᱸ ᱵᱟᱞᱮ ᱡᱚᱢᱟ᱾ ᱦᱮᱸ᱾ ᱟᱢᱟᱝ ᱡᱟᱦᱟᱸ ᱵᱚᱸᱜᱟ ᱨᱮᱱᱟᱜ ᱢᱟᱱᱛᱟᱨ ᱫᱟᱲᱮ ᱢᱮᱱᱟᱜᱼᱟ᱾ ᱟᱸᱡᱚᱢᱚᱜ ᱠᱟᱱᱟ ᱥᱟᱶᱛᱟ ᱮᱵᱷᱮᱱ? ᱦᱚᱸ, ᱟᱸᱡᱚᱢᱚᱜ ᱠᱟᱱᱟ ᱜᱚᱝᱠᱮ, ᱟᱹᱰᱤ ᱵᱮᱥ᱾ ᱦᱮᱸ, ᱡᱟᱦᱟᱸ ᱟᱹᱵᱤᱱᱟᱜ ᱵᱚᱸᱜᱟ ᱫᱟᱲᱮ ᱢᱮᱱᱟᱜᱼᱟ, ᱡᱟᱦᱟᱸ ᱢᱟᱱᱛᱟᱨ, ᱚᱱᱟ ᱢᱟᱱᱛᱟᱨ ᱫᱟᱨᱟᱭ ᱛᱮ ᱱᱩᱭ ᱟᱞᱮ ᱨᱚᱵᱤᱱ ᱦᱮᱢᱵᱨᱚᱢ ᱜᱚᱝᱠᱮ ᱢᱮᱱᱟᱜ ᱮᱭᱟᱭ, ᱱᱩᱭ ᱪᱤᱰᱤᱨ ᱦᱚᱪᱚᱭᱮ ᱵᱤᱱ, ᱵᱟᱠᱷᱟᱱ ᱚᱴᱟᱝ ᱮ ᱵᱤᱱ ᱢᱟᱱᱛᱟᱨ ᱫᱟᱨᱟᱭ ᱛᱮ᱾ ᱟᱨ ᱵᱟᱝᱠᱷᱟᱱ ᱟᱞᱮ ᱡᱟᱦᱟᱸᱭ ᱢᱮᱱᱟᱜ ᱞᱮᱭᱟ, ᱵᱤᱜᱽᱜᱟᱱ ᱢᱚᱧᱪᱚ ᱯᱟᱦᱴᱟ ᱠᱷᱚᱱ ᱞᱮ ᱥᱮᱴᱮᱨ ᱦᱮᱡ ᱟᱠᱟᱱᱟ, ᱟᱞᱮ ᱫᱮᱠᱷᱟᱣ ᱟᱞᱮ ᱢᱮ᱾ ᱥᱟᱶᱛᱟ ᱮᱵᱷᱮᱱ ᱜᱚᱝᱠᱮ, ᱟᱞᱮ ᱱᱤᱱᱟᱹᱜ ᱫᱷᱟᱹᱨᱤᱡ ᱞᱮ ᱞᱟᱹᱭᱟ, ᱤᱧ ᱢᱚᱱᱛᱨᱚ ᱫᱟᱲᱟᱛᱮ ᱨᱚᱵᱤᱱ ᱦᱮᱢᱵᱨᱚᱢ ᱡᱩᱫᱤ ᱜᱚᱡ ᱫᱟᱲᱮᱭᱟᱫᱟ, ᱛᱟᱦᱞᱮ ᱱᱤᱱᱟᱹᱜ ᱦᱚᱲ ᱫᱤᱥᱚᱢ ᱨᱮ ᱤᱧ ᱠᱟᱛᱷᱟᱧ ᱮᱢᱟᱜ ᱠᱟᱱᱟ, ᱟᱵᱚ ᱥᱟᱶᱛᱟ ᱞᱟᱹᱜᱤᱫ ᱤᱧ ᱜᱚᱡᱚᱜᱼᱟ᱾ ᱟᱨ ᱚᱱᱟᱜᱮ ᱢᱟᱱᱟᱣ ᱦᱩᱭᱩᱜᱼᱟ ᱡᱮ ᱥᱟᱹᱨᱤᱜᱮ ᱫᱟᱲᱮ ᱢᱮᱱᱟᱜ ᱠᱷᱟᱡ ᱱᱚᱰᱮ ᱡᱤᱣᱤ ᱟᱞᱟᱭ ᱞᱟᱹᱜᱤᱫ ᱦᱚᱸ ᱱᱤᱛᱚᱜ ᱠᱚᱲᱟᱢ ᱚᱰᱟᱣ ᱠᱟᱛᱮ ᱢᱤᱱᱟᱹᱧᱟ, ᱟᱡ ᱢᱚᱱᱛᱨᱚ ᱫᱟᱲᱮᱛᱮ ᱤᱧᱟᱹᱜ ᱡᱤᱣᱤ ᱪᱟᱵᱟ ᱠᱟᱛᱤᱧ ᱢᱟ᱾ ᱨᱚᱵᱤᱱ ᱦᱮᱢᱵᱨᱚᱢ᱾ ᱟᱹᱰᱤ ᱢᱟᱨᱟᱝ ᱠᱟᱛᱷᱟ, ᱟᱹᱰᱤ ᱢᱟᱨᱟᱝ ᱠᱟᱛᱷᱟ᱾ ᱥᱟᱹᱨᱤ ᱫᱷᱚᱨᱚᱢ ᱛᱟᱱᱛᱨᱤᱠ ᱢᱚᱫᱚᱱ ᱦᱮᱢᱵᱨᱚᱢᱟᱜ ᱵᱚᱸᱜᱟ ᱫᱟᱲᱮᱛᱮ ᱨᱚᱵᱤᱱ ᱦᱮᱢᱵᱨᱚᱢᱟᱜ ᱡᱤᱣᱤ ᱱᱟᱥᱟᱜ ᱢᱟ, ᱱᱚᱣᱟ ᱦᱚᱸ ᱪᱮᱞᱮᱧᱡᱽ ᱮ ᱫᱚᱦᱚ ᱠᱮᱜᱼᱟ ᱨᱚᱵᱤᱱ ᱦᱮᱢᱵᱨᱚᱢ ᱜᱚᱝᱠᱮ᱾ ᱧᱮᱞ ᱥᱟᱸᱜᱮᱭᱟᱵᱚᱱ, 1 ᱱᱚᱢᱵᱚᱨ, ᱪᱤᱰᱤᱨ ᱦᱚᱪᱚᱭ ᱠᱟᱱᱟᱭ ᱥᱮ ᱵᱟᱝ, 2 ᱱᱚᱢᱵᱚᱨ, ᱚᱴᱟᱝ ᱫᱟᱲᱮᱭᱟᱭ ᱠᱟᱱᱟᱭ ᱥᱮ ᱵᱟᱝ, 3 ᱱᱚᱢᱵᱚᱨ, ᱥᱟᱶᱛᱟ ᱞᱟᱹᱜᱤᱫ ᱵᱚᱸᱜᱟ ᱫᱟᱲᱮ ᱥᱚᱫᱚᱨᱚᱜ ᱢᱟ, ᱱᱚᱣᱟ ᱞᱟᱹᱜᱤᱫ ᱟᱭᱟᱜ ᱡᱤᱣᱤ ᱦᱚᱸᱭ ᱱᱟᱥᱟᱣᱟ ᱢᱮᱱᱛᱮ ᱞᱟᱹᱭᱮᱜᱼᱟ ᱨᱚᱵᱤᱱ ᱦᱮᱢᱵᱨᱚᱢ ᱜᱚᱝᱠᱮ᱾ ᱠᱟᱛᱷᱟ ᱵᱟᱝ ᱵᱟᱹᱲᱛᱤ ᱠᱟᱛᱮ ᱫᱟᱫᱟ, ᱚᱱ ᱫᱟ ᱡᱟᱦᱟᱸ ᱟᱵᱚᱣᱟᱜ ᱴᱚᱯᱤᱠ ᱠᱟᱱᱟ, ᱞᱟᱹᱭ ᱫᱚ ᱡᱟᱦᱟᱸ ᱥᱟᱛᱟᱢ ᱨᱮᱵᱚ ᱨᱚᱯᱚᱲ ᱠᱟᱱᱟ, ᱟᱢᱟᱜ ᱠᱷᱮᱞᱟ ᱩᱫᱩᱜ ᱛᱟᱢ, ᱟᱢᱟᱜ ᱫᱟᱲᱮ ᱩᱫᱩᱜ ᱛᱟᱢ, ᱟᱢᱟᱜ ᱵᱚᱸᱜᱟ ᱫᱟᱲᱮ ᱩᱫᱩᱜ ᱛᱟᱢ᱾ ᱟᱪᱪᱷᱟ᱾ ᱟᱞᱮ ᱱᱤᱛ ᱦᱚᱸ ᱟᱢ ᱞᱮ ᱛᱟᱺᱜᱤ ᱠᱟᱫ ᱢᱮᱭᱟ ᱟᱨ ᱛᱟᱺᱜᱤ ᱢᱮᱭᱟᱞᱮ᱾ ᱟᱪᱪᱷᱟ᱾ ᱟᱢᱮᱢ ᱞᱟᱹᱭ ᱞᱮᱜᱼᱟ ᱪᱤᱰᱤᱨ ᱦᱚᱪᱚ ᱢᱤᱭᱟᱹᱧ? ᱵᱟᱝᱟ᱾ ᱵᱟᱝᱟ᱾ ᱟᱪᱪᱷᱟ, ᱵᱟᱝ ᱠᱮᱫᱟᱭ᱾ ᱱᱤᱛᱚᱜ ᱚᱱ ᱨᱮᱠᱚᱨᱰ ᱨᱮ ᱵᱟᱝ ᱠᱮᱫᱟᱭ᱾ ᱟᱪᱪᱷᱟ, ᱤᱧᱮᱢ ᱚᱴᱟᱝ ᱫᱟᱲᱮᱭᱟᱹᱧᱟ? ᱦᱮᱸ, ᱟᱢ ᱛᱚ ᱥᱤᱨᱡᱚᱱ ᱚᱴᱟᱝ ᱫᱟᱲᱮᱭᱟᱹᱧᱟᱢ ᱥᱮ ᱵᱟᱝ? ᱥᱤᱨᱡᱚᱱ ᱫᱚ ᱵᱟᱹᱜᱤ ᱢᱮ, ᱱᱚᱰᱮ ᱥᱤᱨᱡᱚᱱ ᱢᱤᱨᱡᱚᱱ ᱫᱚ ᱵᱟᱹᱱᱩᱭᱟ, ᱱᱚᱰᱮ ᱟᱢ ᱢᱮᱱᱟᱢᱟ, ᱤᱧ ᱢᱮᱱᱟᱹᱧᱟ᱾ ᱠᱟᱛᱷᱟ ᱞᱮᱫᱟ ᱞᱟᱝ ᱟᱞᱟᱝ ᱵᱟᱱᱟ ᱦᱚᱲ᱾ ᱱᱚᱰᱮ ᱫᱚ ᱥᱚᱯᱚᱱ ᱫᱟ ᱦᱚᱸ ᱵᱟᱹᱧ ᱢᱮᱛᱟᱭ ᱠᱟᱱᱟ᱾ ᱥᱚᱯᱚᱱ ᱫᱟᱧ ᱢᱮᱛᱟᱜ ᱢᱮᱭᱟ ᱟᱢ ᱡᱟᱦᱟᱱᱟᱜ? ᱪᱚᱢᱯᱟ ᱢᱟᱹᱭ ᱢᱮᱱ ᱠᱟᱫᱮᱭᱟ ᱱᱤᱛ ᱫᱷᱟᱹᱨᱤᱡ ᱛᱮ? ᱵᱟᱝ᱾ ᱚᱠᱚᱭ ᱛᱮᱞᱤᱧ ᱨᱚᱯᱚᱲ ᱠᱟᱱᱟ? ᱢᱚᱫᱚᱱ ᱦᱮᱢᱵᱨᱚᱢ ᱵᱷᱟᱨᱥᱮᱥ ᱨᱚᱵᱤᱱ ᱦᱮᱢᱵᱨᱚᱢ᱾ ᱵᱟᱥ᱾ ᱨᱚᱵᱤᱱ ᱦᱮᱢᱵᱨᱚᱢ᱾ ᱢᱟ᱾ ᱟᱞᱟᱝ ᱵᱷᱤᱛᱟᱹᱨ ᱨᱮᱱᱟᱜ ᱠᱟᱱᱟ᱾ ᱢᱟ᱾ ᱟᱨ ᱫᱤᱥᱚᱢ ᱦᱚᱲ ᱠᱚ ᱧᱮᱞᱮᱫ ᱞᱟᱝᱟ᱾ ᱴᱷᱤᱠ ᱜᱮᱭᱟ? ᱦᱮᱸ᱾ ᱛᱟᱦᱞᱮ ᱟᱞᱟᱝ ᱵᱷᱤᱛᱟᱹᱨ ᱠᱟᱱᱟ᱾ ᱛᱟᱦᱞᱮ ᱵᱟᱢ ᱪᱤᱴ ᱦᱚᱪᱚ ᱫᱟᱲᱮᱭᱟᱫᱤᱧᱟ, ᱥᱤᱸᱜᱟᱹᱲ ᱠᱮᱫᱟᱢ, ᱵᱟᱹᱧ ᱪᱤᱴ ᱦᱚᱪᱚ ᱫᱟᱲᱮᱭᱟᱢᱟ᱾ ᱪᱮᱫᱟᱜ? ᱤᱧ ᱚᱯᱚᱢᱟᱱ ᱫᱚ ᱪᱮᱫ ᱮᱢ ᱵᱩᱡᱷᱟᱹᱣ ᱫᱟ? ᱪᱮᱫ ᱨᱮᱱᱟᱜ ᱚᱯᱚᱢᱟᱱ? ᱱᱚᱣᱟ ᱡᱚᱛᱚ ᱠᱷᱚᱱ ᱢᱟᱨᱟᱝ ᱯᱟᱹᱛᱭᱟᱹᱣ, ᱟᱢᱟᱜ ᱫᱟᱲᱮ ᱥᱚᱫᱚᱨᱚᱜᱼᱟ, ᱟᱢᱟᱜ ᱫᱟᱲᱮ ᱥᱚᱫᱚᱨᱚᱜᱼᱟ᱾ ᱵᱟᱝᱟ, ᱚᱱᱟ ᱫᱚ ᱵᱷᱩᱞ ᱠᱟᱛᱷᱟ ᱠᱟᱱ ᱛᱟᱵᱚᱱᱟ᱾ ᱵᱷᱩᱞ ᱠᱟᱛᱷᱟ ᱫᱚ ᱵᱟᱝ ᱠᱟᱱᱟ, ᱤᱧ ᱱᱮᱦᱚᱨᱟᱢ ᱠᱟᱱᱟ ᱫᱟᱫᱟ, ᱟᱢ, ᱟᱪᱪᱷᱟ, ᱱᱚᱣᱟ ᱞᱟᱹᱭ ᱢᱮ ᱛᱟᱦᱞᱮ, ᱡᱩᱫᱤ ᱵᱷᱩᱞ ᱠᱟᱛᱷᱟᱢ ᱢᱮᱱᱫᱟ, ᱟᱪᱪᱷᱟ, ᱫᱟᱲᱮᱭᱟᱜ ᱟᱢ ᱥᱮ ᱵᱟᱢ ᱫᱟᱲᱮᱭᱟᱜᱼᱟ? ᱪᱤᱴ ᱦᱚᱪᱚᱢ ᱫᱟᱲᱮᱭᱟᱜᱼᱟ ᱥᱮ ᱵᱟᱝ? ᱦᱮᱸ? ᱪᱤᱴ ᱦᱚᱪᱚᱢ ᱫᱟᱲᱮᱭᱟᱜᱼᱟ ᱥᱮ ᱵᱟᱝ? ᱞᱟᱹᱭ ᱞᱮᱟᱢ ᱛᱚ, ᱪᱤᱴ ᱦᱚᱪᱚ ᱞᱟᱹᱭ ᱞᱮᱫᱟᱢ ᱛᱚ, ᱞᱟᱹᱭ ᱞᱮᱫᱟᱢ ᱚᱵᱚᱥᱥᱚ, ᱦᱳᱭ᱾ ᱤᱧᱟᱹᱜ ᱚᱸᱰᱮ ᱡᱟᱦᱟᱸ ᱛᱤᱱᱟᱹᱜ ᱥᱟᱱ ᱠᱚ ᱪᱟᱞᱟᱜᱼᱟ ᱵᱟᱵᱟ᱾ ᱚᱸᱰᱮ ᱠᱚ ᱪᱤᱴᱤᱨᱟ᱾ ᱦᱳᱭ᱾ ᱪᱤᱴᱤᱨᱟ ᱠᱚ ᱛᱚ? ᱟᱪᱪᱷᱟ, ᱴᱷᱤᱠ ᱟᱪᱷᱮ, ᱤᱧᱮᱢ ᱪᱤᱴ ᱦᱚᱪᱚ ᱫᱟᱲᱮᱭᱟᱹᱧᱟ ᱱᱤᱛᱚᱜ? ᱵᱟᱝ ᱥᱮ ᱦᱮᱸ? ᱵᱟᱝᱟ, ᱡᱮᱦᱮᱛᱩ ᱵᱟᱝᱟ᱾ ᱫᱤᱥᱚᱢ ᱯᱮᱲᱟ ᱠᱚ ᱦᱮᱡ ᱫᱤᱥᱚᱢ ᱯᱮᱲᱟ ᱛᱟᱞᱟ ᱨᱮᱜᱮᱧ ᱞᱟᱹᱭ ᱫᱟ, ᱩᱱᱠᱩ ᱡᱚᱛᱚ᱾ ᱟᱪᱪᱷᱟ, ᱦᱟᱯᱮ, ᱦᱟᱯᱮ, ᱱᱟᱥᱮ, ᱱᱟᱥᱮ᱾ ᱫᱤᱥᱚᱢ ᱦᱚᱲ ᱢᱮᱫ ᱠᱚ ᱰᱷᱟᱝ ᱟᱠᱟᱫᱟ᱾ ᱪᱤᱴ ᱦᱚᱪᱚᱭ ᱢᱮ᱾ ᱟᱞᱮ ᱯᱨᱚᱢᱟᱱ ᱧᱟᱢ ᱞᱟᱹᱜᱤᱫ ᱞᱮ ᱦᱮᱡ ᱟᱠᱟᱱᱟ᱾ ᱦᱮᱸ, ᱠᱷᱚᱡᱚᱜ ᱠᱟᱱᱟᱞᱮ, ᱠᱷᱚᱡᱚᱜ ᱠᱟᱱᱟᱞᱮ᱾ ᱠᱷᱚᱡᱚᱜ ᱠᱟᱱᱟᱞᱮ᱾ ᱟᱯᱮ ᱱᱟᱥᱮ ᱟᱞᱚᱯᱮ ᱠᱚᱢᱟ᱾ ᱥᱟᱶᱛᱟ ᱮᱵᱷᱮᱱ ᱱᱚᱰᱮ ᱡᱟᱜᱮ ᱢᱮᱱᱟᱜ ᱟᱠᱟᱫ ᱠᱚᱣᱟ, ᱩᱱᱠᱩ ᱡᱚᱛᱚ ᱦᱚᱲ ᱠᱚ ᱠᱷᱚᱡᱚᱜ ᱠᱟᱱᱟ, ᱨᱚᱵᱤᱱ ᱦᱮᱢᱵᱨᱚᱢ ᱪᱤᱴ ᱦᱚᱪᱚᱭᱮᱢ᱾ ᱡᱚᱛᱚ ᱠᱚ ᱫᱤᱥᱚᱢ ᱦᱚᱲ ᱠᱚ ᱠᱷᱚᱡᱚᱜ ᱠᱟᱱᱟ, ᱫᱤᱥᱚᱢ ᱦᱚᱲ ᱠᱚ ᱠᱷᱚᱡᱚᱜ ᱠᱟᱱᱟ, ᱨᱚᱵᱤᱱ ᱦᱮᱢᱵᱨᱚᱢ ᱮ ᱪᱤᱰᱤᱨ ᱦᱚᱪᱚᱭ ᱢᱟ, ᱢᱚᱫᱚᱱ ᱦᱮᱢᱵᱨᱚᱢᱟᱜ ᱫᱟᱲᱮᱭ ᱫᱮᱠᱷᱟᱣ ᱢᱟ᱾ ᱦᱮᱸ, ᱛᱮᱦᱮᱧ ᱤᱧᱟᱝ ᱥᱠᱩᱞ ᱠᱩᱢᱦᱚᱭ ᱠᱟᱛᱮᱧ ᱦᱮᱡ ᱟᱠᱟᱱᱟ᱾ ᱛᱮᱦᱮᱧ ᱤᱧ ᱢᱤᱫᱴᱮᱡ ᱥᱠᱩᱞ ᱨᱤᱧ ᱠᱟᱹᱢᱤ ᱜᱮᱭᱟ, ᱢᱮᱱᱠᱷᱟᱱ ᱛᱮᱦᱮᱧ ᱡᱟᱦᱟᱸ ᱯᱨᱚᱢᱟᱱ ᱮᱠᱷᱚᱱᱳ ᱱᱤᱱ ᱫᱷᱟᱹᱵᱤᱡ ᱛᱮᱦᱚᱸ ᱯᱨᱚᱢᱟᱱ ᱫᱚ ᱩᱱᱤ ᱢᱚᱫᱚᱱ ᱦᱮᱢᱵᱨᱚᱢ ᱜᱚᱢᱠᱮ ᱵᱟᱭ ᱮᱢ ᱫᱟᱲᱮᱭᱟᱫᱟ, ᱵᱟ ᱵᱟᱭ ᱮᱢ ᱞᱟᱹᱜᱤᱫᱚᱜ ᱠᱟᱱᱟᱭ, ᱪᱮᱫ ᱠᱟᱨᱚᱱ ᱛᱮ ᱵᱟᱞᱮ ᱵᱟᱲᱟᱭᱟ᱾ ᱫᱤᱥᱚᱢ ᱦᱚᱲᱟᱜ ᱠᱚᱢᱮᱱᱴ ᱦᱤᱡᱩᱜ ᱠᱟᱱᱟ, ᱱᱚᱰᱮ ᱫᱤᱥᱚᱢ ᱦᱚᱲᱟᱜ᱾ ᱢᱚᱫᱚᱱ ᱦᱮᱢᱵᱨᱚᱢ ᱜᱚᱢᱠᱮ, ᱤᱧ ᱨᱚᱵᱤᱱ ᱢᱟᱱᱰᱤ, ᱦᱩᱜᱽᱞᱤ ᱠᱷᱚᱱᱟᱜ ᱤᱧ ᱦᱮᱡ ᱟᱠᱟᱱᱟ, ᱦᱩᱜᱽᱞᱤ ᱰᱤᱥᱴᱨᱤᱠᱴ ᱠᱷᱚᱱ᱾ ᱟᱹᱵᱤᱱᱟᱜ ᱯᱨᱚᱢᱟᱱ ᱧᱮᱞ ᱞᱟᱹᱜᱤᱫ ᱛᱮᱜᱮᱞᱤᱧ ᱦᱮᱡ ᱟᱠᱟᱱᱟ᱾ ᱟᱨ ᱛᱮᱦᱮᱧ ᱡᱟᱦᱟᱸ ᱱᱚᱣᱟ ᱢᱤᱫᱴᱮᱱ ᱢᱟᱨᱟᱝ ᱪᱮᱞᱮᱧᱡᱽ ᱮ ᱦᱟᱛᱟᱣ ᱠᱟᱫᱟ ᱟᱵᱚᱱᱤᱡ ᱨᱚᱵᱤᱱ ᱦᱮᱢᱵᱨᱚᱢ ᱜᱚᱢᱠᱮ, ᱚᱱᱟᱨᱮ ᱟᱹᱵᱤᱱ ᱥᱮᱨᱮᱧ ᱠᱚ ᱥᱮ ᱠᱟᱛᱷᱟ ᱠᱚ ᱵᱟᱝ ᱵᱟᱹᱲᱛᱤ ᱠᱟᱛᱮ ᱚᱱᱟ ᱯᱨᱚᱢᱟᱱ ᱮᱢ ᱵᱤᱱ᱾ ᱥᱮ ᱥᱮᱨᱮᱧ ᱠᱟᱛᱮ ᱜᱮ ᱢᱟᱱᱮᱢ ᱪᱤᱰᱤᱨ ᱦᱚᱪᱚ ᱞᱮᱭᱟ? ᱳᱠᱮ, ᱟᱞᱮ ᱨᱮᱰᱤ ᱢᱮᱱᱟᱜᱼᱟ᱾ ᱜᱚᱢᱠᱮ, ᱱᱩᱭ ᱟᱵᱚ 2 ᱢᱤᱱᱤᱴ ᱠᱚ ᱮᱢᱟᱭᱟ, ᱥᱮᱨᱮᱧ ᱠᱟᱛᱮ ᱟᱵᱚ ᱪᱤᱰᱤᱨ ᱦᱚᱪᱚ ᱵᱚᱱ ᱞᱟᱹᱜᱤᱫ ᱥᱮ ᱚᱴᱟᱝ ᱵᱚᱱ ᱞᱟᱹᱜᱤᱫ ᱛᱮ ᱜᱚᱡ ᱞᱮᱢ᱾ ᱴᱩ the point ᱨᱮ ᱢᱚᱫᱚᱱ ᱦᱮᱢᱵᱨᱚᱢ ᱜᱚᱢᱠᱮ, ᱟᱵᱮᱱᱟᱜ ᱠᱟᱹᱢᱤ ᱞᱟᱦᱟᱭ ᱵᱮᱱ᱾ ᱨᱚᱵᱤᱱ ᱦᱮᱢᱵᱨᱚᱢ ᱡᱤᱣᱤ ᱡᱩᱫᱤ ᱪᱟᱞᱟᱜ ᱛᱟᱭᱟ, ᱥᱟᱶᱛᱟ ᱞᱟᱹᱜᱤᱫ ᱵᱚᱸᱜᱟ ᱫᱟᱲᱮ ᱥᱚᱫᱚᱨᱚᱜ ᱢᱟ, ᱛᱟᱹᱣ ᱡᱤᱣᱤᱭ ᱮᱢᱟ᱾ ᱢᱚᱫᱚᱱ ᱦᱮᱢᱵᱨᱚᱢ ᱜᱚᱢᱠᱮ, ᱟᱵᱮᱱᱟᱜ ᱠᱟᱹᱢᱤ ᱞᱟᱦᱟᱭ ᱵᱮᱱ ᱟᱨ ᱪᱤᱰᱤᱨ ᱦᱚᱪᱚᱭ ᱵᱮᱱ, ᱵᱟᱠᱷᱟᱱ ᱚᱴᱟᱝ ᱮ ᱵᱮᱱ᱾ ᱱᱚᱣᱟ ᱫᱚ ᱪᱮᱞᱮᱧᱡᱽ ᱠᱟᱱᱟ᱾ ᱱᱚᱣᱟ ᱫᱚ ᱪᱮᱞᱮᱧᱡᱽ ᱫᱤᱥᱚᱢ ᱦᱚᱲ ᱠᱚ ᱢᱮᱱᱮᱜᱼᱟ, ᱵᱟᱠᱷᱟᱡ ᱫᱚ ᱥᱟᱹᱨᱤ ᱫᱷᱚᱨᱚᱢ ᱛᱟᱱᱛᱨᱤᱠ ᱢᱚᱫᱚᱱ ᱦᱮᱢᱵᱨᱚᱢ ᱫᱚ ᱵᱷᱚᱱᱰᱚ ᱚᱡᱷᱟ ᱠᱟᱱᱟᱭ᱾ ᱫᱤᱥᱚᱢ ᱦᱚᱲᱟᱜ ᱠᱚᱢᱮᱱᱴ ᱦᱤᱡᱩᱜ ᱠᱟᱱᱟ᱾ ᱢᱚᱫᱚᱱ ᱦᱮᱢᱵᱨᱚᱢ ᱤᱧ ᱫᱟᱫᱟ ᱠᱟᱱᱟᱭ᱾ ᱚᱱᱟ ᱨᱮᱱᱟᱜ ᱪᱮᱫ ᱦᱚᱸ ᱚᱥᱚᱢᱢᱟᱱ ᱵᱟᱹᱱᱩᱜᱼᱟ᱾ ᱫᱟᱫᱟ ᱠᱟᱱᱟᱢ, ᱠᱟᱱᱟᱢ᱾ ᱟᱢ ᱩᱫᱩᱜ ᱢᱮ ᱫᱟᱫᱟ᱾ ᱫᱟᱲᱮ ᱫᱟ᱾ ᱟᱪᱪᱷᱟ, ᱢᱚᱫᱚᱱ ᱦᱮᱢᱵᱨᱚᱢ ᱜᱚᱢᱠᱮ, ᱡᱚᱦᱟᱨ ᱜᱮ᱾ ᱟᱨ ᱢᱤᱫ ᱫᱷᱟᱣ ᱞᱤᱧ ᱡᱚᱦᱟᱨ ᱟᱵᱤᱱ ᱠᱟᱱᱟ᱾ ᱟᱹᱵᱤᱱᱟᱜ ᱚᱥᱩᱵᱤᱫᱷᱟ ᱚᱠᱟᱴᱟᱜ? ᱟᱞᱮ ᱯᱨᱚᱢᱟᱱ ᱞᱮ ᱠᱷᱚᱡᱚᱜ ᱠᱟᱱᱟ, ᱛᱚ ᱟᱹᱵᱤᱱ ᱪᱤᱰᱤᱨ ᱦᱚᱪᱚᱭᱮ ᱵᱤᱱ᱾ ᱟᱡ ᱞᱟᱹᱭ ᱠᱟᱜ, ᱟᱡ ᱞᱟᱹᱭ ᱠᱟᱜ, ᱟᱡ ᱜᱮ ᱯᱷᱳᱱ ᱠᱟᱛᱮ ᱞᱟᱹᱭ ᱫᱟ᱾ ᱦᱮᱸ᱾ ᱟᱵᱚ ᱫᱚ ᱵᱟᱵᱚ ᱯᱷᱳᱱ ᱠᱟᱫᱮᱭᱟ᱾ ᱟᱹᱵᱤᱱᱟᱜ ᱡᱟᱦᱟᱸ ᱵᱚᱸᱜᱟ ᱫᱟᱲᱮ, ᱚᱱᱟ ᱵᱚᱸᱜᱟ ᱫᱟᱲᱮ, ᱚᱱᱟ ᱵᱚᱸᱜᱟ ᱡᱳᱨ ᱛᱮ, ᱚᱱᱟ ᱵᱚᱸᱜᱟ ᱫᱟᱲᱮᱭᱟᱜ ᱢᱟᱱᱛᱟᱨ ᱠᱷᱚᱢᱚᱛᱟ ᱛᱮ ᱟᱹᱵᱤᱱ ᱫᱮᱠᱷᱟᱣ ᱵᱤᱱ᱾ ᱥᱩᱨ ᱨᱮ ᱢᱮᱱᱟᱭᱟ ᱚᱱᱟ ᱦᱚᱸ᱾ ᱟᱪᱪᱷᱟ, ᱵᱟᱝ ᱛᱚ ᱢᱟᱨᱟᱣ ᱫᱟᱲᱮᱭᱟᱜᱼᱟ, ᱵᱟᱝ ᱛᱚ ᱢᱮᱱᱟ, ᱢᱟᱨᱟᱣ ᱫᱟᱲᱮᱭᱟᱜ ᱥᱮ? ᱢᱟ᱾ ᱟᱨᱚᱧ ᱥᱩᱨᱩᱜᱼᱟ᱾ ᱢᱚᱫᱚᱱ ᱦᱮᱢᱵᱨᱚᱢ ᱠᱚᱲᱟᱢᱮ ᱚᱴᱟᱜ ᱠᱮᱫᱟ᱾ ᱢᱚᱫᱚᱱ ᱦᱮᱢᱵᱨᱚᱢ ᱠᱚᱲᱟᱢᱮ ᱚᱴᱟᱜ ᱠᱮᱫᱟ᱾ ᱡᱮᱢᱚᱱ ᱢᱚᱫᱚᱱ ᱦᱮᱢᱵᱨᱚᱢ ᱵᱟᱱ ᱮ ᱢᱟᱨᱟᱣᱟᱭ ᱢᱟ᱾ ᱥᱚᱨᱤ, ᱨᱚᱵᱤᱱ ᱦᱮᱢᱵᱨᱚᱢ᱾ ᱨᱚᱵᱤᱱ ᱦᱮᱢᱵᱨᱚᱢ ᱠᱚᱲᱟᱢᱮ ᱚᱴᱟᱜ ᱠᱮᱫᱟ᱾ ᱡᱮᱢᱚᱱ ᱵᱟᱱ ᱮ ᱢᱟᱨᱟᱣᱟᱭ ᱢᱟ᱾ ᱢᱚᱫᱚᱱ ᱦᱮᱢᱵᱨᱚᱢ ᱦᱚᱸ ᱜᱮᱧᱡᱤ ᱵᱚᱡ ᱮᱫᱟ᱾ ᱱᱤᱛᱚᱜ ᱪᱮᱫ ᱦᱩᱭᱩᱜᱼᱟ, ᱫᱤᱥᱚᱢ ᱦᱚᱲ ᱧᱮᱞ ᱧᱟᱢᱮᱜᱼᱟ ᱵᱚᱱ ᱚᱱ ᱠᱮᱢᱮᱨᱟ, ᱚᱱ ᱞᱟᱭᱤᱵᱷ᱾ ᱵᱚᱸᱜᱟ ᱫᱟᱲᱮᱛᱮ ᱢᱳᱫᱤ ᱨᱮᱦᱚᱸ, ᱟᱵᱚᱨᱮᱱ ᱡᱟᱦᱟᱸ ᱨᱚᱵᱤᱱ ᱦᱮᱢᱵᱨᱚᱢ ᱜᱚᱢᱠᱮ ᱡᱤᱣᱤ ᱦᱚᱸ ᱪᱟᱞᱟᱣ ᱫᱟᱲᱮᱭᱟᱛᱟᱭᱟ, ᱡᱟᱦᱟᱸ ᱢᱚᱫᱚᱱ ᱦᱮᱢᱵᱨᱚᱢ ᱜᱚᱢᱠᱮ ᱟᱭᱟᱜ ᱡᱟᱦᱟᱸ ᱠᱟᱹᱢᱤ ᱠᱟᱱ ᱛᱟᱭᱟ, ᱢᱮᱱᱠᱷᱟᱱ ᱟᱹᱰᱤ ᱢᱟᱨᱟᱝ ᱯᱨᱚᱢᱟᱱ ᱫᱤᱥᱚᱢ ᱞᱟᱹᱜᱤᱫ, ᱥᱚᱢᱟᱡᱽ ᱞᱟᱹᱜᱤᱫ, ᱥᱟᱶᱛᱟ ᱞᱟᱹᱜᱤᱫ᱾ ᱡᱩᱫᱤ ᱱᱚᱣᱟ ᱵᱟᱭ ᱯᱨᱚᱢᱟᱱ ᱫᱟᱲᱮᱭᱟᱜᱼᱟ, ᱫᱤᱥᱚᱢ ᱡᱟᱠ ᱨᱮᱱ ᱡᱟᱦᱟᱸ ᱛᱤᱱᱟᱹᱜ ᱛᱟᱱᱛᱨᱤ, ᱚᱡᱷᱟ ᱱᱩᱠᱩ ᱢᱮᱱᱟᱜ ᱠᱚᱣᱟ, ᱱᱩᱠᱩ ᱫᱚ ᱵᱷᱩᱞ ᱢᱮᱱᱛᱮ ᱠᱚ ᱯᱨᱚᱢᱟᱱᱚᱜᱼᱟ, ᱱᱩᱠᱩ ᱫᱚ ᱵᱷᱚᱱᱰᱚ ᱢᱮᱱᱛᱮ ᱠᱚ ᱯᱨᱚᱢᱟᱱᱚᱜᱼᱟ᱾ ᱵᱚᱸᱜᱟ ᱫᱟᱲᱮ ᱥᱟᱢᱟᱝ ᱨᱮ ᱧᱮᱞ ᱧᱟᱢᱮᱜᱼᱟ ᱵᱚᱱ, ᱨᱚᱵᱤᱱ ᱦᱮᱢᱵᱨᱚᱢᱮ ᱪᱤᱰᱤᱨ ᱪᱩᱭ ᱠᱟᱱᱟ ᱥᱮ ᱵᱟᱝ, ᱚᱴᱟᱝ ᱮ ᱠᱟᱱᱟᱭ ᱥᱮ ᱵᱟᱝ, ᱵᱟᱱ ᱮ ᱢᱟᱨᱟᱣᱟᱭ ᱠᱟᱱᱟ ᱥᱮ ᱵᱟᱝ, ᱟᱨ ᱱᱚᱰᱮ ᱜᱚᱡ ᱫᱟᱲᱮᱭᱟᱭ ᱠᱟᱱᱟᱭ ᱥᱮ ᱵᱟᱝ᱾ ᱱᱚᱰᱮ ᱧᱮᱞ ᱢᱮ, ᱨᱚᱵᱤᱱ ᱦᱮᱢᱵᱨᱚᱢ ᱜᱚᱢᱠᱮ, ᱠᱮᱢᱤᱠᱮᱞ ᱠᱤᱪᱷᱩ ᱤᱥᱛᱮᱢᱟᱞᱚᱜ ᱠᱟᱱᱟ ᱥᱮ ᱵᱟᱝ? ᱠᱮᱢᱤᱠᱮᱞ ᱡᱩᱫᱤ ᱱᱚᱰᱮ ᱤᱭᱩᱡᱟᱭ ᱫᱟᱫᱟ, ᱛᱟᱦᱞᱮ ᱚᱱᱟ ᱨᱮᱱᱟᱜ ᱢᱟ ᱯᱷᱮᱨ ᱯᱚᱨᱤᱱᱟᱢ ᱮᱴᱟᱜ ᱜᱮ ᱦᱩᱭᱩᱜᱼᱟ᱾ ᱚᱱᱟ ᱢᱟ ᱡᱚᱛᱚ ᱦᱚᱲ ᱵᱚ ᱵᱟᱲᱟᱭᱟ ᱡᱮ ᱥᱟᱭᱮᱱᱥ ᱥᱟᱶᱛᱮ ᱠᱷᱮᱞᱣᱟᱲ, ᱥᱟᱭᱮᱱᱥ ᱥᱟᱶᱛᱮ ᱵᱤᱥᱥᱟᱥᱜᱷᱟᱛᱚᱠ, ᱚᱱᱟ ᱵᱟᱭ ᱦᱩᱭ ᱫᱟᱲᱮᱭᱟᱜᱼᱟ᱾ ᱥᱟᱹᱨᱤᱜᱮ ᱟᱢ ᱴᱷᱮᱱ ᱫᱟᱲᱮ ᱢᱮᱱᱟᱜᱼᱟ, ᱚᱞᱚᱠᱤᱠ᱾ ᱚᱱᱟ ᱢᱟ ᱞᱚᱠᱤᱠ ᱵᱟᱝ ᱠᱟᱱᱟ, ᱚᱱᱟ ᱢᱟ ᱞᱚᱠᱤᱠ ᱠᱟᱱ᱾ ᱠᱮᱢᱤᱠᱮᱞ ᱡᱩᱫᱤ ᱩᱱᱤ ᱤᱭᱩᱡ ᱮᱫᱟᱭ, ᱛᱟᱦᱞᱮ ᱞᱚᱠᱤᱠ ᱠᱟᱱᱟ᱾ ᱠᱮᱢᱤᱠᱮᱞ ᱛᱮ ᱟᱢ ᱦᱚᱸ, ᱟᱡ ᱦᱚᱸᱧ ᱫᱟᱲᱮᱭᱟᱭᱟ᱾ ᱟᱨ ᱩᱱᱤ ᱵᱚᱸᱜᱟ ᱫᱟᱲᱮ ᱢᱮᱱᱟᱜ ᱛᱤᱧᱟ᱾ ᱚᱱᱟ ᱢᱟ ᱡᱚᱛᱚ ᱦᱚᱲ ᱥᱟᱶᱛᱟ ᱮᱵᱷᱮᱱ ᱟᱨ ᱢᱤᱫᱴᱮᱡ ᱠᱟᱛᱷᱟ, ᱠᱮᱢᱤᱠᱮᱞ ᱫᱚ ᱟᱹᱞᱤᱧ ᱴᱷᱮᱱ ᱦᱚᱸ ᱢᱮᱱᱟᱜᱼᱟ᱾ ᱱᱤᱛ ᱫᱷᱟᱹᱵᱤᱡ ᱦᱚᱸ ᱢᱮᱱᱟᱜᱼᱟ᱾ ᱟᱹᱞᱤᱧ ᱡᱩᱫᱤ ᱚᱱᱟ ᱠᱮᱢᱤᱠᱮᱞ ᱢᱚᱫᱚᱱ ᱦᱮᱢᱵᱨᱚᱢ ᱜᱚᱢᱠᱮ ᱞᱤᱧ ᱡᱚᱢ ᱦᱚᱪᱚᱭᱮ ᱠᱷᱟᱱ, ᱛᱟᱦᱞᱮ ᱥᱮᱛᱟᱜ ᱠᱷᱚᱱᱟᱜ ᱮ ᱪᱤᱰᱤᱨᱟ᱾ ᱦᱳᱭ, ᱦᱳᱭ᱾ ᱨᱚᱵᱤᱱ ᱦᱮᱢᱵᱨᱚᱢ ᱜᱚᱢᱠᱮ, ᱮᱡ ᱮ ᱢᱤᱫ ᱰᱟᱠᱛᱟᱨ ᱱᱚᱰᱮ ᱢᱚᱫᱚᱱ ᱦᱮᱢᱵᱨᱚᱢ ᱤᱱᱥᱟᱞᱴᱚᱜ ᱠᱟᱱᱟᱭ, ᱠᱟᱨᱚᱱ ᱡᱩᱫᱤ ᱠᱮᱢᱤᱠᱮᱞ ᱫᱟᱲᱮᱭ ᱯᱨᱚᱭᱳᱜ ᱠᱷᱟᱱ, ᱠᱟᱨᱚᱱ ᱚᱱᱟ ᱢᱟ ᱥᱟᱭᱮᱱᱥ ᱨᱮᱦᱚᱸ ᱠᱮᱢᱤᱠᱮᱞ ᱢᱮᱱᱟᱜᱼᱟ, ᱱᱤᱛ ᱜᱮᱠᱤᱱ ᱪᱤᱰᱤᱨ ᱦᱚᱪᱚ ᱫᱟᱲᱮᱭᱟᱭᱟ᱾ ᱥᱟᱶᱛᱟ ᱮᱵᱷᱮᱱ ᱟᱹᱰᱤ ᱨᱤᱠᱥ ᱤᱧ ᱦᱟᱛᱟᱣ ᱠᱟᱜ, ᱱᱤᱱᱟᱹᱜ ᱥᱩᱯᱩᱨ ᱨᱮ ᱚᱡᱷᱟ ᱥᱟᱢᱟᱝ ᱨᱮ ᱚᱠᱚᱭ ᱦᱚᱸ ᱵᱟᱠᱚ ᱦᱮᱡ ᱫᱟᱲᱮᱭᱟᱜ ᱠᱟᱱ᱾ ᱠᱚᱲᱟ ᱢᱚᱴᱟ ᱠᱟᱛᱮ ᱟᱹᱰᱤ ᱜᱟᱱ ᱦᱚᱲ ᱵᱚᱱ ᱵᱚᱛᱚᱨᱚᱜᱼᱟ, ᱰᱟᱹᱱ ᱧᱮᱞᱛᱮ, ᱵᱷᱩᱛ ᱧᱮᱞᱛᱮ, ᱚᱡᱷᱟ ᱧᱮᱞᱛᱮ᱾ ᱤᱧᱟᱹᱜ ᱦᱚᱲᱢᱚ ᱨᱮ ᱴᱟᱪᱚᱜᱼᱟ᱾ ᱟᱹᱰᱤ ᱜᱟᱱ ᱦᱚᱲ ᱵᱚᱱ ᱵᱚᱛᱚᱨᱚᱜᱼᱟ, ᱰᱟᱹᱱ ᱧᱮᱞᱛᱮ, ᱵᱷᱩᱛ ᱧᱮᱞᱛᱮ, ᱚᱡᱷᱟ ᱧᱮᱞᱛᱮ, ᱛᱟᱱᱛᱨᱤᱠ ᱧᱮᱞᱛᱮ, ᱵᱟᱝ ᱫᱚᱭ ᱵᱟᱱ ᱠᱤᱫᱤᱧᱟ, ᱵᱟᱝ ᱫᱚᱭ ᱜᱚᱡᱮᱧᱟ, ᱢᱮᱱᱠᱷᱟᱱ ᱥᱟᱶᱛᱟ ᱮᱵᱷᱮᱱ ᱩᱱᱟᱹᱜ ᱯᱷᱟᱭᱥᱟᱞᱟ ᱢᱮᱱᱟᱭᱟ ᱡᱮ ᱟᱡ ᱮ ᱡᱚᱴᱮᱫ ᱛᱤᱭᱳᱜ ᱫᱟᱲᱮᱭᱟᱹᱧᱟ, ᱠᱮᱢᱤᱠᱮᱞ ᱡᱚᱠᱷᱚᱱ ᱛᱚᱠᱷᱚᱱ ᱮᱢ ᱫᱟᱲᱮᱭᱟᱹᱧᱟ, ᱮᱱᱛᱮ ᱨᱮᱦᱚᱸ ᱩᱱᱤᱧ ᱢᱮᱛᱟᱭ ᱠᱟᱱᱟ, ᱟᱢ ᱩᱫᱩᱜ ᱢᱮ ᱫᱟᱲᱮ, ᱤᱧ ᱢᱤᱱᱟᱹᱧᱟ ᱥᱟᱯᱲᱟᱣ᱾ ᱨᱚᱵᱤᱱ ᱢᱟᱱᱰᱤ, ᱱᱟᱥᱮᱱᱟᱜ ᱯᱟᱪᱚᱜ ᱵᱮᱱ, ᱱᱟᱥᱮᱱᱟᱜ ᱯᱟᱪᱚᱜ ᱵᱮᱱ, ᱨᱚᱵᱤᱱ ᱢᱟᱱᱰᱤ ᱜᱚᱝᱠᱮ, ᱱᱟᱥᱮᱱᱟᱜ ᱦᱟᱞᱠᱟ, ᱵᱟᱥ, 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 ᱳᱠᱮ᱾ ᱩᱱ ᱢᱟᱨᱟᱝ ᱪᱮᱞᱮᱧᱡᱽ ᱥᱟᱶᱛᱟ ᱨᱮ ᱵᱚᱸᱜᱟ ᱫᱟᱲᱮ ᱥᱚᱫᱚᱨᱚᱜ ᱢᱟ, ᱨᱚᱵᱤᱱ ᱦᱮᱢᱵᱨᱚᱢ ᱜᱚᱝᱠᱮ ᱡᱤᱣᱤ ᱦᱚᱸ ᱟᱞᱟᱭ ᱞᱟᱹᱜᱤᱫ ᱟᱡ ᱛᱟᱱᱛᱨᱤᱠ ᱚᱡᱷᱟ ᱥᱟᱢᱟᱝ ᱨᱮ ᱢᱮᱱᱟᱭᱟ᱾ ᱡᱩᱫᱤ ᱵᱟᱭ ᱜᱚᱡ ᱫᱟᱲᱮᱭᱟᱭᱟ, ᱵᱟᱭ ᱪᱤᱰᱤᱨ ᱦᱚᱪᱚ ᱫᱟᱲᱮᱭᱟᱭᱟ, ᱛᱟᱦᱚᱞᱮ ᱡᱟᱦᱟᱸ ᱛᱤᱱᱟᱹᱜ ᱟᱵᱚ ᱟᱸᱫᱷᱟ ᱯᱟᱹᱛᱭᱟᱹᱣ ᱥᱮ ᱡᱟᱦᱟᱸ ᱥᱟᱹᱨᱤᱭᱟᱜ ᱢᱮᱱ ᱛᱮᱵᱚᱱ ᱪᱟᱞᱟᱜ ᱠᱟᱱ ᱛᱟᱦᱮᱸ ᱠᱟᱱ ᱛᱟᱱᱛᱨᱤᱠ ᱴᱷᱮᱱ, ᱚᱡᱷᱟ ᱴᱷᱮᱱ, ᱡᱟᱱ ᱴᱷᱮᱱ, ᱵᱟᱝ ᱫᱚᱭ ᱵᱟᱱ ᱠᱤᱫᱤᱧᱟ, ᱵᱟᱝ ᱫᱚᱭ ᱡᱚᱢ ᱠᱤᱫᱤᱧᱟ, ᱵᱟᱝ ᱫᱚ ᱤᱧ ᱵᱚᱨᱚᱭ ᱦᱚᱴᱚᱨ ᱛᱩᱫ ᱠᱮᱫ ᱛᱤᱧᱟᱹ, ᱱᱚᱣᱟ ᱠᱚᱫᱚ ᱮᱠᱷᱮᱱ ᱵᱷᱩᱞ ᱜᱮᱭᱟ ᱢᱮᱱᱛᱮ ᱯᱨᱚᱢᱟᱱᱚᱜᱼᱟ᱾ ᱨᱚᱵᱤᱱ ᱦᱮᱢᱵᱨᱚᱢ ᱱᱤᱛᱚᱜ ᱡᱤᱣᱤ ᱦᱚᱸᱭ ᱟᱞᱟᱭᱮᱜᱼᱟ, ᱥᱟᱢᱟᱝ ᱨᱮ ᱟᱭᱟᱜ ᱠᱚᱲᱟᱢᱮ ᱚᱰᱟᱣ ᱠᱟᱣᱫᱮᱭᱟ᱾ ᱧᱮᱞᱮᱭᱟᱵᱚᱱ ᱚᱠᱟ ᱞᱮᱠᱟ ᱨᱚᱵᱤᱱ ᱦᱮᱢᱵᱨᱚᱢᱮ ᱜᱩᱡᱩᱜ ᱠᱟᱱᱟ, ᱥᱮ ᱪᱤᱰᱤᱨ ᱦᱚᱪᱚᱭᱮ ᱠᱟᱱᱟ, ᱥᱮ ᱚᱴᱟᱝ ᱮᱜᱼᱟ᱾ ᱛᱚ ᱢᱟ ᱱᱚᱣᱟ ᱵᱷᱤᱰᱤᱭᱳ ᱟᱹᱰᱤ ᱡᱟᱹᱥᱛᱤ ᱠᱟᱭᱛᱮ ᱵᱚᱱ ᱥᱮᱭᱟᱨ ᱢᱟ ᱥᱳᱥᱟᱞ ᱢᱤᱰᱤᱭᱟ ᱨᱮ᱾ ᱫᱷᱟᱢᱟᱞ ᱢᱟᱪᱟᱣ ᱠᱟᱱᱟ ᱱᱚᱣᱟ, ᱠᱟᱨᱚᱱ ᱟᱵᱚ ᱵᱚᱱ ᱧᱮᱞ ᱟᱠᱟᱫᱼᱟ ᱯᱤᱞᱪᱩ ᱦᱟᱲᱟᱢ ᱨᱮᱱ ᱜᱟᱬᱟ ᱠᱟᱱᱟ ᱵᱚᱱ ᱡᱟᱦᱟᱸᱭ᱾ ᱥᱮᱨᱮᱧ ᱵᱟᱝ ᱠᱟᱛᱮ ᱟᱢᱟᱜ ᱫᱟᱲᱮ ᱟᱵᱚ ᱚᱱᱟ ᱫᱤᱥᱚᱢ ᱨᱮᱱ ᱦᱚᱲ ᱠᱚᱠᱚ ᱠᱚᱭᱚᱜ ᱟᱪᱪᱷᱟ, ᱨᱚᱵᱤᱱ ᱦᱮᱢᱵᱨᱚᱢ ᱜᱚᱢᱠᱮ, ᱦᱮᱸ᱾ ᱥᱮᱨᱮᱧ ᱜᱮ ᱯᱟᱪᱮᱫ ᱦᱚᱭᱛᱳ ᱢᱟᱱᱛᱟᱨᱮ ᱢᱮᱱᱫᱟᱭ, ᱟᱫᱚ ᱵᱟᱹᱞᱤᱧ ᱪᱤᱠᱟᱹᱜ ᱠᱟᱱᱟ ᱪᱮᱫᱟᱜ? ᱢᱟᱱᱛᱟᱨ ᱦᱩᱭ ᱫᱟᱲᱮᱭᱟᱜᱼᱟ᱾ ᱦᱳᱭ᱾ ᱫᱮᱠᱷᱮ ᱫᱮᱠᱷᱟ ᱡᱟᱪᱪᱷᱮ᱾ ᱟᱪᱪᱷᱟ, ᱧᱮᱞ ᱞᱮᱜᱮ ᱵᱚ, ᱥᱟᱶᱛᱟ ᱮᱵᱷᱮᱱ ᱯᱟᱥᱮ ᱟᱭᱟᱜ ᱥᱮᱨᱮᱧ ᱜᱮ ᱢᱚᱱᱛᱚᱨ ᱠᱟᱱ᱾ ᱦᱮᱸ, ᱥᱮᱨᱮᱧ ᱜᱮ ᱢᱚᱱᱛᱟᱨ ᱠᱟᱱᱟ, ᱦᱳᱭ᱾ ᱴᱷᱤᱠ᱾ ᱴᱟᱭᱤᱢ ᱞᱤᱧ ᱧᱮᱞ ᱮᱫᱟ᱾ ᱡᱮᱥᱮ ᱩᱱᱟᱹᱜ ᱜᱷᱟᱹᱲᱤᱡ ᱟᱵᱚ ᱴᱷᱮᱱ ᱴᱟᱭᱤᱢ ᱵᱟᱹᱱᱩᱜᱼᱟ ᱡᱮ 1 ᱜᱷᱚᱱᱴᱟ 2 ᱜᱷᱚᱱᱴᱟ ᱫᱷᱟᱹᱨᱤᱡ ᱟᱸᱡᱚᱢ ᱟᱵᱚᱱ᱾ ᱚᱱᱚᱞᱤᱭᱟᱹ ᱜᱩᱡᱩᱜ ᱟᱢ ᱥᱟᱶᱛᱟ ᱨᱮ ᱵᱟᱢ ᱵᱟᱰᱟᱭᱟ ᱪᱚ᱾ ᱠᱮᱢᱨᱟ ᱯᱟᱨᱥᱚᱱ, ᱠᱮᱢᱨᱟ ᱟᱞᱚᱢ ᱞᱟᱲᱟᱣᱟ᱾ ᱵᱟᱥ, ᱳᱠᱮ, ᱳᱠᱮ, ᱵᱟᱥ, ᱳᱠᱮ᱾ ᱧᱮᱞ ᱧᱟᱢᱚᱜ ᱠᱟᱱᱟ? ᱳᱠᱮ, ᱳᱠᱮ᱾ ᱡᱟᱱᱟᱢ ᱞᱮᱠᱟ ᱢᱟ ᱜᱚᱸᱥᱟᱭ᱾ ᱳᱠᱮ᱾ ᱢᱚᱫᱚᱱ ᱦᱮᱢᱵᱨᱚᱢ ᱥᱮ ᱠᱮᱢᱮᱨᱟ ᱥᱟᱢᱟᱝ ᱚᱜ ᱢᱟ, ᱢᱚᱫᱚᱱ ᱦᱮᱢᱵᱨᱚᱢ ᱥᱮ᱾ ᱵᱟᱥ, ᱠᱞᱤᱭᱟᱨ ᱠᱚ ᱧᱮᱞᱚᱜ ᱠᱟᱱᱟ? ᱳᱠᱮ, ᱠᱞᱤᱭᱟᱨ᱾ ᱟᱞᱮ ᱡᱩᱠᱛᱤᱵᱟᱫᱤ ᱯᱟᱦᱴᱟ ᱥᱮᱫ ᱠᱷᱚᱱ ᱴᱟᱭᱤᱢ᱾ ᱮᱠᱷᱚᱱ 4 ᱢᱤᱱᱤᱴ ᱵᱤᱱ ᱮᱠᱥᱴᱨᱟ ᱵᱤᱱ ᱦᱟᱛᱟᱣ ᱠᱮᱫᱟ ᱱᱚᱣᱟ ᱥᱮᱨᱮᱧ ᱞᱟᱹᱜᱤᱫ ᱛᱮ, 6ᱴᱟ ᱵᱟᱡᱟᱣ ᱮᱱᱟ, ᱢᱮᱱᱠᱷᱟᱱ ᱵᱟᱝ ᱦᱩᱭ ᱞᱮᱱᱟ᱾ ᱟᱞᱮ ᱴᱟᱭᱢᱤᱝ ᱮᱠᱷᱚᱱ ᱰᱟᱣᱩᱱ ᱞᱮ ᱫᱚᱦᱚ ᱞᱮᱜᱼᱟ᱾ ᱱᱚᱣᱟ ᱜᱷᱚᱲᱤ ᱨᱮ, ᱜᱷᱚᱲᱤ ᱠᱟᱹᱴᱤᱡ ᱧᱮᱞ ᱵᱮᱱ ᱜᱚᱝᱠᱮ, ᱱᱚᱣᱟ ᱜᱷᱚᱲᱤ ᱨᱮ, ᱱᱚᱣᱟ ᱵᱷᱤᱛᱟᱹᱨ ᱛᱮ ᱟᱞᱮ ᱞᱮ ᱟᱥ ᱞᱮᱱᱟ ᱩᱱᱤ ᱩᱫᱩᱜᱟᱭ, ᱟᱹᱰᱤ ᱚᱠᱛᱚ ᱟᱞᱮ ᱞᱮ ᱮᱢ ᱟᱠᱟᱫᱮᱭᱟ, ᱟᱹᱰᱤ ᱚᱠᱛᱚ ᱟᱞᱮ ᱞᱮ ᱮᱢ ᱟᱠᱟᱫᱮᱭᱟ᱾ ᱮᱵᱟᱨ ᱱᱤᱛᱚᱜ ᱟᱯᱮ ᱜᱮ ᱵᱤᱪᱟᱹᱨ ᱛᱟᱵᱚᱱ ᱯᱮ᱾ ᱛᱚᱵᱮ ᱱᱤᱛ ᱦᱚᱸ ᱟᱨᱚ ᱫᱚᱦᱲᱟᱧ ᱞᱟᱹᱭᱟ, ᱱᱤᱛᱚᱜ ᱡᱚᱛᱚ ᱦᱚᱲ ᱴᱷᱮᱱ ᱟᱨᱚ ᱟᱥ ᱤᱭᱟᱹ ᱠᱟᱛᱮ, ᱫᱟᱣ ᱦᱟᱛᱟᱣ ᱠᱟᱛᱮ᱾ ᱫᱟᱫᱟ, ᱟᱢ ᱪᱤᱰᱤᱨ ᱦᱚᱪᱚ ᱫᱟᱲᱮᱭᱟᱹᱧᱟᱢ ᱵᱚᱸᱜᱟ ᱫᱟᱲᱮ ᱛᱮ᱾ ᱵᱷᱟᱭ ᱜᱳ, ᱦᱮᱸ᱾ ᱪᱮᱫᱟᱜ ᱦᱮᱢᱵᱨᱚᱢ ᱠᱚᱲᱟ ᱠᱟᱱᱟᱢ? ᱪᱮᱫᱟᱜ ᱫᱚ ᱵᱟᱝ, ᱟᱢ ᱛᱚ ᱫᱟᱲᱮ ᱛᱚ ᱩᱫᱩᱜ ᱦᱩᱭᱩᱜ ᱛᱟᱢᱟ᱾ ᱛᱟᱦᱞᱮ ᱪᱮᱫ ᱫᱟᱲᱮ ᱠᱟᱱᱟ? ᱱᱚᱣᱟ ᱫᱟᱲᱮ ᱠᱟᱱᱟ? ᱠᱟᱛᱷᱟ ᱛᱮ ᱱᱚᱣᱟ ᱵᱟᱝ ᱯᱨᱚᱢᱟᱱ ᱞᱮᱱᱟ ᱥᱮ? ᱦᱟᱯᱮ ᱢᱤᱫ ᱢᱤᱱᱤᱴ, ᱦᱟᱯᱮ᱾ ᱫᱚᱥᱟᱨ, ᱤᱧᱮᱢ ᱚᱴᱟᱝ ᱤᱧᱟ᱾ ᱚᱱᱟ ᱠᱟᱛᱷᱟ ᱫᱚ ᱟᱪᱪᱷᱟ, ᱛᱟᱦᱞᱮ ᱚᱠᱟᱴᱟᱜ ᱮᱢ ᱫᱟᱲᱮᱭᱟᱜᱼᱟ? ᱟᱪᱪᱷᱟ, ᱴᱷᱤᱠ ᱟᱪᱷᱮ, ᱪᱚᱞᱚ, ᱪᱤᱰᱤᱨ ᱵᱟᱫ, ᱚᱴᱟᱝ ᱵᱟᱫ, ᱡᱤᱣᱤ ᱦᱟᱛᱟᱣ ᱫᱟᱲᱮᱭᱟᱜᱼᱟ ᱢᱮᱱ ᱞᱮᱜᱼᱟ᱾ ᱫᱩᱨᱜᱟᱯᱩᱨ ᱨᱮ ᱪᱟᱞᱟᱣ ᱠᱟᱛᱮ ᱨᱚᱵᱤᱱ ᱵᱟᱵᱩᱣᱟᱜ ᱡᱤᱣᱤ ᱦᱟᱛᱟᱣᱟ᱾ ᱤᱧ ᱢᱮᱱ ᱵᱚᱸᱜᱟ ᱫᱟᱲᱮ ᱫᱚ᱾ ᱪᱚᱞᱚ, ᱤᱧ ᱢᱮᱱᱟᱹᱧᱟ, ᱫᱟᱲᱮᱭᱟᱢ ᱥᱮ ᱵᱟᱝ? ᱟᱢ ᱢᱮᱱ ᱢᱮ᱾ ᱦᱮᱸ ᱥᱮ ᱵᱟᱝ? ᱦᱮᱸ ᱥᱮ ᱵᱟᱝ? ᱦᱮᱸ, ᱢᱟ, ᱪᱚᱞᱚ, ᱢᱟ᱾ ᱱᱤᱛᱚᱜ ᱡᱤᱣᱤ ᱡᱟᱦᱟᱸ ᱨᱮᱜᱮ ᱤᱫᱤᱧᱟ, ᱪᱚᱞᱚ᱾ ᱟᱢ ᱫᱚ ᱵᱟᱹᱧ ᱤᱫᱤᱭᱟ᱾ ᱚᱠᱟ ᱛᱮᱦᱚᱸ ᱵᱟᱞᱮ᱾ ᱟᱨ ᱪᱮᱫᱟᱜ ᱞᱮ ᱤᱫᱤ ᱢᱮᱭᱟ ᱜᱚᱝᱠᱮ ᱱᱚᱰᱮ ᱫᱚ? ᱱᱚᱰᱮ ᱫᱚ ᱵᱟᱝᱟ᱾ ᱛᱮᱦᱮᱧ ᱮ ᱥᱚᱯᱚᱱ ᱫᱟ, ᱤᱧ ᱡᱟᱦᱟᱸ ᱥᱮᱫ ᱤᱫᱤ ᱨᱮᱱᱟᱜ ᱤᱧ ᱢᱮᱱ ᱠᱟᱫᱟ᱾ ᱩᱱᱤ ᱞᱟᱹᱭ ᱵᱚᱸᱜᱟ ᱫᱟᱲᱮ ᱛᱮ ᱤᱧ ᱱᱚᱣᱟ ᱠᱚ ᱩᱫᱩᱜ ᱟᱹᱧ᱾ ᱟᱨ ᱵᱟᱝᱠᱷᱟᱱ ᱟᱢ ᱪᱮᱫ ᱩᱫᱩᱜ ᱥᱟᱱᱟᱭᱮᱫ ᱢᱮᱭᱟ? ᱚᱱᱟ ᱩᱫᱩᱜ᱾ ᱦᱮᱸ᱾ ᱟᱢ ᱚᱠᱟᱴᱟᱜ ᱮᱢ ᱫᱟᱲᱮᱭᱟᱜᱼᱟ, ᱚᱱᱟ ᱜᱮ ᱩᱫᱩᱜ᱾ ᱚᱱᱟ ᱩᱫᱩᱜ ᱢᱮ᱾ ᱦᱮᱸ ᱥᱮ ᱫᱟᱫᱟ? ᱤᱧ ᱫᱚ ᱡᱚᱵᱚᱨ ᱫᱚ ᱵᱟᱹᱧ ᱢᱮᱱᱟ᱾ ᱢᱚᱫᱚᱱ ᱦᱮᱢᱵᱨᱚᱢ ᱜᱚᱝᱠᱮ, ᱢᱚᱫᱚᱱ ᱦᱮᱢᱵᱨᱚᱢ ᱜᱚᱝᱠᱮ, ᱥᱟᱶᱛᱟ ᱮᱵᱷᱮᱱ ᱮ ᱢᱮᱢᱮᱱ ᱠᱟᱱᱟ᱾ ᱢᱚᱫᱚᱱ ᱦᱮᱢᱵᱨᱚᱢ ᱜᱚᱝᱠᱮ, 6ᱴᱟ ᱵᱟᱡᱟᱜ ᱠᱟᱱᱟ᱾ ᱢᱚᱫᱚᱱ᱾ ᱟᱹᱭᱩᱵ ᱦᱮᱡ ᱟᱠᱟᱱᱟ᱾ ᱟᱹᱵᱤᱱ ᱱᱚᱣᱟ ᱥᱤᱧ ᱪᱟᱸᱫᱚ ᱟᱨ ᱢᱤᱫ ᱫᱷᱟᱣ ᱠᱚᱡ ᱨᱟᱠᱟᱵ ᱵᱤᱱ᱾ ᱪᱮᱫᱟᱜ ᱥᱮ ᱟᱢᱟᱜ ᱥᱤᱧ ᱪᱟᱸᱫᱚ ᱫᱟᱲᱮᱢ ᱧᱟᱢ ᱟᱠᱟᱫᱼᱟ᱾ ᱴᱟᱭᱤᱢ ᱴᱟᱝ ᱛᱟᱭᱚᱢ᱾ ᱥᱤᱧ ᱪᱟᱸᱫᱚ ᱫᱟᱲᱮᱢ ᱧᱟᱢ ᱟᱠᱟᱫᱼᱟ᱾ ᱡᱮ ᱥᱤᱧ ᱪᱟᱸᱫᱚ ᱱᱤᱛᱚᱜ ᱫᱚ ᱵᱟᱵᱚᱱ ᱫᱤᱥᱟᱹᱭ ᱠᱟᱱᱟ, ᱩᱱᱤ ᱥᱤᱧ ᱪᱟᱸᱫᱚ ᱠᱚᱡ ᱨᱟᱠᱟᱵ ᱵᱤᱱ᱾ ᱚᱱᱟ ᱟᱞᱚ, ᱢᱟᱱᱮ ᱥᱤᱧ ᱟᱞᱚ ᱴᱟᱝ ᱡᱮᱱᱚ ᱦᱤᱡᱩᱜ᱾ ᱢᱟᱱᱮ ᱧᱟᱢ ᱨᱩᱣᱟᱹᱲ ᱢᱟᱵᱚᱱ᱾ ᱧᱟᱢ ᱢᱟᱵᱚᱱ ᱨᱩᱣᱟᱹᱲ᱾ ᱛᱟᱦᱞᱮ ᱚᱠᱛᱚ ᱵᱚᱱ ᱧᱟᱢ ᱠᱤᱪᱷᱩ ᱠᱷᱚᱱ᱾ ᱦᱳᱭ᱾ ᱚᱱᱟ ᱦᱚᱸ ᱫᱟᱲᱮᱭᱟᱜ ᱢᱮ ᱢᱟ, ᱮᱱᱠᱷᱟᱱ ᱟᱨ ᱠᱟᱹᱴᱤᱡ ᱟᱨ ᱚᱠᱛᱚ ᱮᱱᱠᱷᱟᱱ ᱞᱮ ᱢᱚᱱᱮᱭᱟ, ᱪᱚᱞᱚ᱾ ᱪᱚᱞᱚ, ᱟᱵᱮᱱ ᱚᱱᱟ ᱠᱟᱣᱩᱱᱴᱰᱟᱣᱩᱱ ᱨᱮ ᱫᱚᱦᱚᱭ ᱵᱮᱱ, 2 ᱢᱤᱱᱤᱴ᱾ ᱱᱤᱛᱚᱜ 2 ᱢᱤᱱᱤᱴ᱾ ᱨᱚᱵᱤᱱ ᱦᱮᱢᱵᱨᱚᱢ ᱜᱚᱢᱠᱮ ᱱᱟᱥᱮᱱᱟᱜ ᱵᱚᱱ ᱧᱮᱞ ᱛᱟᱭ ᱜᱮ᱾ ᱟᱪᱪᱷᱟ, ᱡᱟᱦᱟᱸ ᱱᱤᱛᱚᱜ ᱠᱚ ᱞᱟᱹᱭ ᱠᱮᱜᱼᱟ, ᱟᱵᱚᱨᱮᱱ ᱨᱚᱵᱤᱱ ᱢᱟᱱᱰᱤ ᱜᱚᱢᱠᱮ ᱞᱟᱹᱭ ᱠᱮᱜᱼᱟ ᱡᱮ ᱱᱤᱛᱚᱜ ᱟᱹᱭᱩᱵ ᱵᱤᱨ ᱟᱠᱟᱱᱟ, ᱢᱚᱴᱟᱢᱩᱴᱤ 5ᱴᱟ 2 PM᱾ ᱱᱤᱛᱚᱜ ᱟᱨᱚ ᱥᱤᱧ ᱪᱟᱸᱫᱚᱭ ᱨᱩᱣᱟᱹᱲ ᱦᱤᱡᱩᱜ ᱢᱟ, ᱟᱨᱚ ᱛᱤᱠᱤᱱᱚᱜ ᱢᱟ, ᱟᱨᱚ ᱚᱠᱛᱚᱭ ᱧᱟᱢᱟ ᱮᱸᱰᱮᱠᱷᱟᱱ ᱱᱚᱣᱟ ᱢᱚᱱᱛᱨᱚ ᱯᱟᱲᱦᱟᱣ ᱞᱟᱹᱜᱤᱫ᱾ ᱢᱟ ᱥᱤᱧ ᱪᱟᱸᱫᱚ ᱟᱨᱚ ᱨᱩᱣᱟᱹᱲ ᱦᱚᱪᱚᱭᱮᱢ᱾ ᱫᱟᱲᱮᱭᱟᱜ ᱟᱢ ᱥᱮ ᱵᱟᱝ? Yes or no? ᱦᱮᱸ, ᱦᱮᱸ᱾ ᱟᱪᱪᱷᱟ, ᱩᱱᱤ ᱞᱟᱹᱭᱟᱭ, ᱥᱟᱶᱛᱟ ᱮᱵᱷᱮᱱ ᱩᱱᱤ ᱞᱟᱹᱭ ᱦᱚᱪᱚᱭᱟ ᱡᱮ ᱦᱮᱸ, ᱱᱤᱛᱚᱜ ᱩᱱᱤ ᱵᱮᱲᱟ ᱟᱹᱜᱩ ᱨᱩᱣᱟᱹᱲ ᱫᱟᱲᱮᱭᱟᱭᱟᱭ᱾ ᱴᱷᱤᱠ᱾ ᱢᱟᱨᱥᱟᱞ ᱦᱚᱪᱚᱭᱟᱭ ᱟᱨᱚ᱾ ᱚᱵᱚᱥᱥᱳᱭ᱾ ᱴᱷᱤᱠ, ᱛᱟᱸᱜᱤᱭᱟᱵᱚᱱ ᱛᱤᱱ ᱜᱷᱟᱹᱲᱤᱡ? ᱛᱤᱱ ᱜᱷᱟᱹᱲᱤᱡ ᱢᱚᱫᱚᱱ ᱫᱟ? ᱦᱮᱸ? ᱛᱤᱱ ᱜᱷᱟᱹᱲᱤᱡ? 2 ᱢᱤᱱᱤᱴ? 2 ᱢᱤᱱᱤᱴ ᱛᱮ 3 ᱢᱤᱱᱤᱴ, ᱚᱱᱟ ᱫᱚ ᱯᱚᱨᱚᱢ ᱜᱩᱨᱩ ᱨᱟᱢᱠᱨᱤᱥᱱᱚ ᱫᱮᱵ ᱜᱮ ᱵᱟᱲᱟᱭ ᱛᱟᱦᱮᱸᱫ ᱛᱤᱱ ᱜᱷᱟᱹᱲᱤᱡ᱾ ᱟᱢ ᱪᱮᱫ ᱮᱢ ᱵᱟᱲᱟᱭᱟ ᱛᱟᱦᱞᱮ? ᱧᱤᱫᱟᱹ ᱞᱮᱱᱠᱷᱟᱱ ᱫᱚ ᱪᱤᱠᱟᱹᱛᱮ ᱦᱩᱭᱩᱜᱼᱟ? ᱱᱩᱠᱩ ᱵᱟᱹᱵᱩ, ᱦᱩᱰᱤᱧ ᱦᱩᱰᱤᱧ ᱵᱟᱹᱵᱩ ᱢᱟᱹᱭ ᱛᱟᱠᱚ ᱠᱚ ᱦᱮᱡ ᱟᱠᱟᱱᱟ᱾ ᱟᱢ ᱱᱚᱣᱟ ᱞᱟᱹᱭ ᱢᱮ, ᱛᱤᱱ ᱢᱤᱱᱤᱴ ᱛᱮᱢ ᱫᱟᱲᱮᱭᱟᱜᱼᱟ? ᱟᱢ ᱢᱟ 1 ᱠᱷᱚᱱ 10 ᱢᱤᱱᱤᱴ ᱵᱷᱤᱛᱟᱹᱨ ᱛᱮᱢ ᱢᱮᱱᱮᱫᱼᱟ ᱥᱮ ᱡᱟᱦᱟᱱᱟᱜ ᱜᱮᱢ ᱪᱤᱠᱟᱹ ᱫᱟᱲᱮᱭᱟᱜᱼᱟ᱾ 1 ᱛᱷᱮᱠᱮ 10 ᱢᱤᱱᱤᱴ᱾ ᱛᱚ ᱟᱢ 1 ᱛᱷᱮᱠᱮ 10 ᱢᱤᱱᱤᱴᱮᱨ ᱢᱚᱫᱽᱫᱷᱮ ᱟᱨᱚ ᱵᱮᱞᱟ 12ᱴᱟ ᱵᱟᱡᱟᱜ ᱢᱟ, ᱢᱚᱫᱚᱱ ᱦᱮᱢᱵᱨᱚᱢ᱾ ᱥᱤᱧ ᱪᱟᱸᱫᱚ ᱢᱤᱱᱥ ᱵᱩᱡᱷᱟᱹᱣᱮᱜᱼᱟᱢ? ᱥᱤᱧ ᱪᱟᱸᱫᱚ ᱢᱟᱱᱮ ᱚᱠᱚᱭᱴᱟᱜ ᱠᱚ ᱢᱮᱛᱟᱭᱟ? ᱥᱤᱧ ᱪᱟᱸᱫᱚ ᱢᱟᱱᱮ? ᱥᱤᱧ ᱪᱟᱸᱫᱚ ᱚᱠᱚᱭ ᱠᱚ ᱢᱮᱛᱟᱭᱟ? ᱠᱮᱢᱮᱨᱟ ᱯᱟᱱᱥᱮᱨ, ᱟᱹᱰᱤ ᱢᱚᱡᱽ ᱦᱮᱱᱰᱮᱞ ᱢᱮ, ᱡᱟᱦᱟᱸᱭ ᱨᱚᱲᱟ ᱩᱱᱤ ᱥᱮ ᱠᱮᱢᱮᱨᱟ ᱥᱟᱢᱟᱝ ᱢᱮ᱾ ᱯᱨᱟᱠᱨᱤᱛᱤᱠ ᱨᱮ ᱡᱟᱦᱟᱸ ᱵᱚᱱ, ᱯᱨᱟᱠᱨᱤᱛᱤᱠ ᱨᱮ ᱡᱟᱦᱟᱸ ᱰᱤᱜᱽ ᱰᱤᱜᱽ ᱢᱟᱨᱥᱟᱞ ᱟᱠᱟᱫ ᱟᱭ, ᱦᱮᱸ ᱥᱮ? ᱦᱳᱭ᱾ ᱱᱤᱛ ᱢᱟ ᱦᱟᱹᱥᱩᱨ ᱟᱠᱟᱱᱟᱭ᱾ ᱦᱳᱭ᱾ ᱱᱩᱭ ᱟᱨᱦᱚᱸᱢ ᱟᱹᱜᱩᱭᱮᱭᱟ᱾ ᱚᱱᱟ ᱫᱚ ᱦᱚᱭᱛᱳ ᱦᱩᱭᱩᱜᱼᱟ ᱟᱭᱡᱟᱠ ᱱᱤᱭᱩᱴᱚᱱ ᱞᱮᱠᱟ᱾ ᱛᱮᱦᱮᱧ ᱥᱟᱨ, ᱟᱨᱦᱚᱸ ᱧᱮᱞ ᱢᱮ ᱥᱟᱨ, ᱟᱭᱡᱟᱠ ᱱᱤᱭᱩᱴᱚᱱ ᱥᱮᱫ ᱫᱚ ᱟᱞᱚᱢ ᱪᱟᱞᱟᱜ ᱛᱟᱞᱟᱝᱟ ᱫᱟᱫᱟ, ᱥᱤᱫᱷᱟᱹ ᱥᱤᱫᱷᱟᱹ ᱠᱟᱛᱷᱟ ᱠᱟᱱᱟ᱾ ᱥᱤᱧ ᱪᱟᱸᱫᱚ ᱱᱤᱛᱚᱜ ᱟᱨᱦᱚᱸ ᱟᱪᱪᱷᱟ, ᱵᱷᱤᱰᱤᱭᱳ ᱠᱞᱤᱭᱟᱨ ᱧᱮᱞᱚᱜ ᱠᱟᱱᱟ? ᱢᱳᱵᱟᱭᱤᱞ ᱠᱟᱹᱴᱤᱡ ᱦᱮᱝ ᱦᱮᱸ, ᱠᱞᱤᱭᱟᱨ, ᱠᱞᱤᱭᱟᱨ᱾ ᱠᱟᱱᱛᱚ ᱜᱚᱝᱠᱮ, ᱟᱭᱢᱟ ᱥᱟᱨᱦᱟᱣ, ᱠᱞᱤᱭᱟᱨ ᱧᱮᱞᱚᱜ ᱠᱟᱱᱟ᱾ ᱚᱠᱛᱚ ᱢᱟᱭ ᱢᱮᱱᱟᱜ ᱟᱠᱟᱫᱮᱭᱟ᱾ ᱟᱹᱭᱩᱵ ᱞᱮᱱᱠᱷᱟᱱ ᱩᱱᱤᱭᱟᱜ ᱠᱟᱹᱢᱤ ᱦᱚᱨᱟ ᱵᱟᱵᱚᱱ ᱧᱮᱞ ᱧᱟᱢ ᱫᱟᱲᱮᱭᱟᱜᱼᱟ᱾ ᱨᱚᱵᱤᱱ ᱦᱮᱢᱵᱨᱚᱢ ᱜᱚᱝᱠᱮ᱾ ᱰᱤᱜᱽ ᱰᱤᱜᱽ ᱮᱢ ᱢᱟᱨᱥᱟᱞ ᱦᱚᱪᱚ ᱫᱟᱲᱮᱭᱟᱜᱼᱟ? ᱫᱟᱲᱮᱭᱟᱜᱼᱟᱢ? ᱢᱟ ᱩᱫᱩᱜ ᱢᱮ, ᱛᱤᱱ ᱜᱷᱟᱹᱲᱤᱡ ᱴᱟᱭᱤᱢ ᱮᱢ ᱦᱟᱛᱟᱣᱟ? 3 ᱢᱤᱱᱤᱴ᱾ ᱪᱚᱞᱚ, ᱜᱷᱚᱲᱤ ᱟᱵᱚ ᱮᱠ, ᱪᱚᱞᱚ᱾ ᱞᱟᱴᱟ ᱨᱮ ᱪᱟᱞᱟᱜ ᱟᱢ? ᱛᱚ ᱫᱮᱞᱟ ᱞᱟᱴᱟ ᱨᱮ᱾ ᱪᱚᱞᱚ᱾ ᱫᱮᱞᱟ᱾ ᱫᱮᱞᱟ ᱥᱟᱹᱜᱩᱱ ᱫᱟᱨᱟᱢ᱾ ᱟᱫᱚ ᱛᱤᱱᱟᱹᱜ ᱜᱟᱱ ᱞᱟᱴᱟ ᱨᱮᱵᱚ ᱪᱟᱞᱟᱜᱼᱟ, ᱚᱱᱛᱮ ᱵᱟᱭ ᱧᱮᱞ ᱧᱟᱢᱚᱜᱼᱟ ᱛᱚ᱾ ᱵᱟᱭ ᱧᱮᱞᱚᱜ ᱠᱟᱱᱟ ᱥᱮ ᱪᱚᱴ ᱠᱟᱱᱟ᱾ ᱫᱤᱥᱚᱢ ᱦᱚᱲ ᱵᱟᱠᱚ ᱧᱮᱞ ᱧᱟᱢᱟ, ᱡᱟᱦᱟᱸ ᱛᱤᱱᱟᱹᱜ, ᱟᱪᱪᱷᱟ, ᱠᱟᱱᱛᱚ ᱦᱮᱢᱵᱨᱚᱢ ᱜᱚᱢᱠᱮ, ᱠᱮᱢᱮᱨᱟ ᱯᱟᱨᱥᱮᱱ᱾ ᱠᱟᱱᱛᱚ ᱦᱮᱢᱵᱨᱚᱢ ᱜᱚᱢᱠᱮ, ᱠᱮᱢᱮᱨᱟ ᱯᱟᱨᱥᱮᱱ᱾ ᱦᱮᱸ? ᱞᱟᱛᱟᱨ ᱫᱚ ᱧᱩᱛᱩᱜᱼᱟ, ᱱᱩᱠᱩ ᱵᱟᱠᱚ ᱧᱮᱞ, ᱵᱟᱠᱚ ᱵᱩᱡᱷᱟᱹᱣ ᱫᱟ᱾ ᱠᱟᱱᱛᱚ ᱦᱮᱢᱵᱨᱚᱢ ᱜᱚᱢᱠᱮ᱾ ᱟᱹᱵᱤᱱ ᱚᱸᱰᱮ ᱦᱚᱸᱵᱤᱱ ᱥᱮᱱ ᱫᱟᱲᱮᱭᱟᱜᱼᱟ, ᱚᱸᱰᱮ ᱦᱤᱡᱩᱜᱼᱟ᱾ ᱚᱸᱰᱮ ᱦᱚᱸᱵᱤᱱ ᱥᱮᱱ ᱫᱟᱲᱮᱭᱟᱜᱼᱟ, ᱱᱚᱰᱮ ᱦᱚᱸ ᱞᱟᱴᱟ ᱢᱮᱱᱟᱜ ᱛᱟᱵᱤᱱᱟ᱾ ᱦᱮᱸ? ᱱᱟᱥᱮᱱᱟᱜ ᱛᱷᱤᱨ ᱢᱮᱛᱟ ᱠᱚᱵᱮᱱ, ᱱᱟᱥᱮᱱᱟᱜ ᱛᱷᱤᱨ, ᱥᱟᱣᱩᱱᱰ ᱰᱤᱥᱴᱟᱵᱚᱜ ᱠᱟᱱᱟ᱾ ᱟᱨ ᱵᱟᱠᱷᱟᱱ ᱟᱛᱳ ᱥᱮᱫ ᱜᱮ ᱪᱚᱞᱚ᱾ ᱟᱪᱪᱷᱟ, ᱟᱪᱪᱷᱟ, ᱠᱟᱹᱴᱤᱡ ᱛᱷᱤᱨ ᱞᱮᱱ ᱛᱟᱵᱚᱱ ᱯᱮ, ᱠᱟᱹᱴᱤᱡ ᱛᱷᱤᱨ ᱞᱮᱱ ᱛᱟᱵᱚᱱ ᱯᱮ᱾ ᱛᱷᱤᱨ ᱞᱮᱱ ᱛᱟᱵᱚᱱ ᱯᱮ ᱠᱟᱹᱴᱤᱡ᱾ ᱦᱮᱸ ᱛᱚ, ᱵᱟᱝᱠᱷᱟᱱ ᱫᱚ ᱢᱟ ᱟᱫᱚ ᱢᱚᱫᱚᱱ ᱦᱮᱢᱵᱨᱚᱢ ᱜᱚᱢᱠᱮ, ᱠᱮᱢᱮᱨᱟ ᱥᱟᱢᱟᱝ ᱟᱭ ᱵᱮᱱ᱾ ᱢᱚᱫᱚᱱ ᱦᱮᱢᱵᱨᱚᱢ ᱜᱚᱢᱠᱮ, ᱠᱮᱢᱮᱨᱟ ᱥᱟᱢᱟᱝ ᱟᱭ ᱵᱮᱱ᱾ ᱱᱩᱭ ᱫᱚ ᱢᱟᱱᱮ ᱵᱤᱞᱚᱢ ᱟᱠᱟᱫ ᱛᱟᱵᱚᱱᱟ, ᱠᱷᱟᱹᱞᱤ ᱥᱮᱨᱮᱧ ᱫᱟᱭ᱾ ᱢᱚᱫᱚᱱ ᱦᱮᱢᱵᱨᱚᱢ᱾ ᱛᱷᱤᱨ ᱞᱮᱱ ᱵᱮᱱ ᱱᱟᱥᱮᱱᱟᱜ᱾ ᱨᱚᱵᱤᱱ ᱦᱮᱢᱵᱨᱚᱢ, ᱛᱷᱤᱨ ᱞᱮᱱ ᱵᱮᱱ᱾ ᱟᱪᱪᱷᱟ, ᱟᱪᱪᱷᱟ᱾ ᱨᱚᱵᱤᱱ ᱫᱟ, ᱨᱚᱵᱤᱱ ᱫᱟ, ᱠᱟᱹᱴᱤᱡ ᱛᱷᱤᱨ᱾ ᱟᱨ ᱨᱩᱣᱟᱹᱲ ᱦᱚᱸ ᱵᱟᱢ ᱧᱟᱢ ᱫᱟᱲᱮᱭᱟᱜᱼᱟ, ᱡᱚᱵ ᱛᱟᱞᱟᱝ ᱢᱮ᱾ ᱢᱚᱫᱚᱱ ᱦᱮᱢᱵᱨᱚᱢ ᱜᱚᱢᱠᱮ, ᱠᱮᱢᱮᱨᱟ ᱥᱟᱢᱟᱝ ᱟᱭ ᱵᱮᱱ᱾ ᱠᱟᱱᱛᱚ ᱦᱮᱢᱵᱨᱚᱢ᱾ ᱦᱮᱸ᱾ ᱠᱟᱱᱛᱚ ᱦᱮᱢᱵᱨᱚᱢ, ᱢᱚᱫᱚᱱ ᱦᱮᱢᱵᱨᱚᱢ, ᱠᱮᱢᱮᱨᱟ ᱥᱟᱢᱟᱝ ᱟᱭ ᱵᱮᱱ᱾ ᱢᱚᱫᱚᱱ ᱦᱮᱢᱵᱨᱚᱢ ᱜᱚᱢᱠᱮ᱾ ᱴᱷᱤᱠ ᱜᱮᱭᱟ, ᱴᱷᱤᱠ ᱜᱮᱭᱟ, ᱟᱵᱮᱱ ᱧᱮᱞ ᱵᱮᱱ, ᱠᱟᱹᱴᱤᱡ ᱪᱟᱞᱟᱜ ᱠᱟᱱᱟ᱾ ᱠᱮᱢᱮᱨᱟ ᱯᱟᱨᱥᱮᱱ ᱟᱢ᱾ ᱢᱚᱫᱚᱱ ᱜᱚᱢᱠᱮ, ᱠᱟᱹᱴᱤᱡ ᱨᱚᱲ ᱵᱮᱱ, ᱠᱟᱹᱴᱤᱡ᱾ ᱟᱪᱪᱷᱟ, ᱦᱮᱸ᱾ ᱢᱟ, ᱫᱤᱥᱚᱢ ᱦᱚᱲ, ᱢᱟ, ᱦᱳᱭ, ᱟᱪᱪᱷᱟ, ᱢᱮᱱᱮᱫᱼᱟ ᱞᱤᱧ, ᱟᱵᱮᱱ ᱥᱤᱧ ᱪᱟᱸᱫᱚ ᱵᱮᱱ ᱨᱩᱣᱟᱹᱲ ᱫᱟᱲᱮᱭᱟᱭᱟ? ᱚᱠᱚᱭ ᱠᱟᱧᱪᱚ ᱤᱧ ᱫᱷᱟᱹᱨᱛᱤ ᱯᱩᱨᱤ ᱨᱤᱱᱤᱡ ᱚᱞᱚᱝᱠᱨᱤᱛᱚ ᱫᱟᱲᱮᱧ ᱧᱟᱢ ᱟᱠᱟᱫ, ᱤᱧᱟᱜ ᱡᱤᱭᱚᱱ ᱫᱚ ᱪᱮᱫ ᱠᱟᱧᱪᱚ ᱪᱚᱴ ᱪᱟᱸᱫᱚ ᱜᱮ ᱵᱟᱰᱟᱭ ᱛᱤᱧᱟᱹ᱾ ᱦᱟᱭ ᱨᱮ ᱥᱤᱨᱡᱚᱱᱤᱭᱟᱹ ᱥᱤᱥᱤᱨ ᱡᱟᱹᱲᱤᱭᱟᱜ ᱵᱚᱨ ᱵᱚᱨᱫᱟᱱ ᱛᱤᱧ᱾ ᱱᱚᱰᱮ ᱠᱚ ᱞᱟᱹᱭᱟᱹᱧ ᱠᱟᱱᱟ ᱤᱧ ᱟᱨᱚ ᱚᱢᱩᱠ ᱪᱤᱠᱟᱹᱛᱮ ᱢᱟᱹᱱᱢᱤᱧ ᱱᱟᱯᱟᱭᱮᱫ ᱵᱚᱱᱟ, ᱤᱧ ᱟᱛᱳ ᱫᱤᱥᱚᱢ ᱨᱮ ᱵᱟᱹᱧ ᱛᱟᱦᱮᱸ ᱫᱟᱲᱮᱭᱟᱜ ᱠᱟᱱᱟ, ᱪᱮᱫ ᱞᱮᱠᱟᱧ ᱫᱷᱮᱭᱟᱱᱮᱜᱼᱟ᱾ ᱫᱩᱨᱜᱟᱯᱩᱨ ᱢᱮᱞᱟᱝᱠᱮ ᱴᱟᱺᱰᱤ ᱨᱮᱠᱚ ᱞᱟᱹᱭ ᱟᱹᱫᱤᱧ ᱛᱟᱦᱮᱸ ᱠᱟᱱᱟ, ᱤᱧ ᱫᱟᱭᱟ ᱠᱟᱛᱮᱧ ᱦᱮᱡ ᱟᱠᱟᱱᱟ ᱵᱷᱤᱠᱟᱨᱤ ᱥᱟᱹᱫᱷᱩ ᱞᱮᱠᱟ᱾ ᱦᱟᱭ ᱨᱮ ᱪᱚᱴ ᱪᱟᱸᱫᱚ, ᱤᱧ ᱢᱚᱫᱚᱱ ᱦᱮᱢᱵᱨᱚᱢ ᱜᱚᱢᱠᱮ, ᱢᱚᱫᱚᱱ ᱦᱮᱢᱵᱨᱚᱢ ᱜᱚᱢᱠᱮ᱾ ᱛᱟᱦᱮᱸ ᱠᱟᱱᱟ, ᱚᱱᱟ ᱫᱚ ᱪᱚᱴ ᱪᱟᱸᱫᱚᱭ ᱵᱟᱰᱟᱭᱟᱭ, ᱫᱷᱟᱹᱨᱛᱤ ᱟᱭᱳᱭ ᱵᱟᱰᱟᱭᱟᱭ, ᱵᱚᱭᱦᱟ ᱠᱚ ᱪᱮᱫ ᱞᱮᱠᱟ ᱠᱚ ᱫᱟᱞ ᱠᱮᱫᱤᱧᱟ᱾ ᱢᱚᱫᱚᱱ ᱦᱮᱢᱵᱨᱚᱢ ᱜᱚᱢᱠᱮ, ᱟᱵᱮᱱᱟᱜ ᱤᱢᱳᱥᱚᱱᱟᱞ ᱵᱷᱚᱝᱜᱤ ᱵᱟᱡᱤ ᱵᱚᱱᱫᱚᱭ ᱵᱮᱱ᱾ ᱦᱚᱲᱮ ᱚᱡᱷᱟ ᱥᱟᱹᱫᱷᱩᱣᱟᱜ ᱵᱟᱝ, ᱵᱟᱭ ᱟᱸᱡᱚᱢᱚᱜ ᱠᱟᱱᱟ, ᱠᱞᱤᱭᱟᱨ ᱵᱟᱭ ᱟᱸᱡᱚᱢᱚᱜ ᱠᱟᱱᱟ᱾ ᱦᱚᱨᱚᱜ ᱠᱟᱛᱮ ᱫᱚ ᱵᱷᱚᱱᱰᱚ ᱯᱩᱨᱤ ᱟᱞᱚᱢ ᱫᱮᱠᱷᱟᱜᱼᱟ ᱵᱟᱵᱟ᱾ ᱦᱮᱢᱵᱨᱚᱢ ᱜᱚᱢᱠᱮ, ᱟᱵᱮᱱᱟᱜ ᱤᱢᱳᱥᱚᱱᱟᱞᱤ ᱵᱷᱚᱝᱜᱤ ᱵᱚᱱᱫᱚᱭ ᱵᱮᱱ᱾ ᱪᱟᱸᱫᱚ ᱢᱮᱱᱟᱭᱟ, ᱪᱚᱴ ᱨᱤᱱᱤᱡ ᱪᱟᱸᱫᱚ ᱢᱮᱱᱟᱭᱟ᱾ ᱞᱟᱣᱩᱰ ᱥᱯᱤᱠᱟᱨ ᱟᱭ ᱵᱮᱱ, ᱠᱟᱱᱛᱚ ᱦᱮᱢᱵᱨᱚᱢ ᱜᱚᱢᱠᱮ, ᱞᱟᱣᱩᱰ ᱥᱯᱤᱠᱟᱨ ᱟᱭ ᱵᱮᱱ᱾ ᱦᱳᱭ, ᱞᱟᱣᱩᱰ ᱥᱯᱤᱠᱟᱨ ᱢᱮᱱᱟᱜᱼᱟ, ᱟᱸᱡᱚᱢᱮᱫ ᱟᱹᱧ᱾ ᱡᱟᱦᱟᱸ ᱛᱤᱱᱟᱹᱜ ᱛᱷᱤᱨ ᱢᱮᱛᱟᱭ ᱵᱮᱱ, ᱛᱷᱤᱨ ᱢᱮᱛᱟᱭ ᱵᱮᱱ, ᱛᱷᱤᱨ ᱢᱮᱛᱟᱭ ᱵᱮᱱ᱾ ᱟᱪᱪᱷᱟ, ᱟᱪᱪᱷᱟ, ᱢᱚᱫᱚᱱ ᱜᱚᱢᱠᱮ, ᱢᱚᱫᱚᱱ ᱜᱚᱢᱠᱮ, ᱠᱟᱹᱴᱤᱡ ᱛᱷᱤᱨ ᱞᱮᱢ, ᱫᱤᱥᱚᱢ ᱦᱚᱲ ᱪᱮᱫ ᱠᱚ ᱞᱟᱹᱭ ᱟᱵᱮᱱ ᱠᱟᱱᱟ? ᱢᱟ, ᱥᱟᱵᱟᱞ ᱫᱚᱦᱚᱭ ᱢᱮ ᱠᱩᱠᱞᱤ᱾ ᱦᱳᱭ, ᱴᱷᱤᱠ᱾ ᱢᱚᱫᱚᱱ ᱦᱮᱢᱵᱨᱚᱢ ᱜᱚᱢᱠᱮ, ᱟᱵᱮᱱ ᱦᱚᱲ ᱡᱩᱫᱤ ᱠᱚ ᱢᱮᱱᱮᱜᱼᱟ, 12ᱴᱟ ᱵᱮᱱ ᱵᱟᱡᱟᱣ ᱫᱟᱲᱮᱭᱟᱜᱼᱟ ᱥᱮ ᱵᱟᱝ? ᱥᱤᱢ ᱵᱟᱵᱚᱱ ᱤᱫᱤ ᱠᱚᱣᱟ, ᱛᱮᱦᱮᱧ ᱠᱷᱚᱱᱟᱜ ᱠᱷᱮᱨᱣᱟᱞ ᱡᱟᱦᱮᱨ ᱜᱟᱲ ᱦᱚᱸ ᱵᱟᱵᱚᱱ ᱧᱩᱛᱩᱢᱟᱜᱼᱟ, ᱫᱮᱵ ᱫᱮᱵᱟᱞᱳ ᱫᱷᱟᱹᱨᱛᱤ ᱯᱩᱨᱤ ᱨᱮᱱ ᱵᱚᱸᱜᱟ ᱵᱩᱨᱩ ᱵᱟᱵᱚᱱ ᱧᱩᱛᱩᱢᱟᱜᱼᱟ᱾ ᱢᱚᱫᱚᱱ ᱦᱮᱢᱵᱨᱚᱢ ᱜᱚᱢᱠᱮ, ᱟᱵᱮᱱ ᱫᱤᱥᱚᱢ ᱦᱚᱲᱟᱜ ᱠᱚᱱᱴᱟᱠᱴ ᱨᱮ ᱦᱤᱡᱩᱜ ᱵᱮᱱ᱾ ᱪᱤᱞᱤ ᱠᱟᱱᱟᱭ ᱵᱚᱸᱜᱟ? ᱪᱤᱞᱤ ᱠᱟᱱᱟᱭ ᱵᱚᱸᱜᱟ? ᱦᱟᱭ ᱨᱮ ᱥᱤᱧ ᱪᱟᱸᱫᱚ ᱥᱤᱨᱡᱚᱱᱤᱭᱟᱹ ᱚᱠᱚᱭᱟᱜ ᱡᱟᱱᱟᱢ ᱫᱟᱛᱟ ᱛᱮᱢ ᱧᱟᱢ ᱞᱮ ᱚᱞᱚᱝᱠᱤᱛᱚ ᱟᱵᱮᱱᱟᱜ ᱠᱟᱹᱢᱤ ᱩᱫᱩᱜ ᱵᱮᱱ, ᱵᱟᱠᱷᱟᱡ ᱟᱵᱮᱱᱟᱜ ᱱᱚᱣᱟ ᱛᱟᱱᱛᱨᱤᱠ ᱜᱤᱨᱤ ᱚᱡᱷᱟ ᱜᱤᱨᱤ ᱫᱚ ᱛᱤᱦᱤᱧ ᱞᱮᱠᱟ ᱜᱮ ᱵᱚᱱᱫᱚᱜᱼᱟ᱾ ᱫᱤᱥᱚᱢ ᱦᱚᱲ ᱱᱚᱰᱮ ᱠᱚ ᱧᱮᱧᱮᱞ ᱠᱟᱱᱟ᱾ ᱵᱟᱝ ᱵᱟᱲᱟᱭ ᱛᱟᱦᱮᱸ ᱠᱟᱱᱟ, ᱡᱟᱦᱟᱸ ᱛᱤᱱᱟᱹᱜ ᱮᱢ ᱯᱚᱱᱰᱤᱛᱚᱜᱼᱟ, ᱡᱟᱦᱟᱸ ᱛᱤᱱᱟᱹᱜ ᱮᱢ ᱫᱤᱜᱜᱚᱡᱚᱜᱼᱟ᱾ ᱢᱚᱫᱚᱱ ᱦᱮᱢᱵᱨᱚᱢ ᱡᱚᱠᱷᱚᱱ ᱡᱮᱞ ᱠᱚ ᱠᱷᱟᱴᱟᱣ ᱞᱮᱫ ᱛᱟᱦᱮᱸ ᱠᱟᱱᱟ, ᱪᱮᱫ ᱞᱮᱠᱟ ᱫᱟᱹᱲ ᱠᱟᱛᱮ ᱡᱮᱞ ᱠᱷᱚᱱᱮ ᱩᱰᱩᱝ ᱦᱮᱡ ᱮᱱᱟ᱾ ᱟᱵᱮᱱᱟᱜ ᱫᱩᱠ, ᱟᱵᱮᱱᱟᱜ ᱫᱩᱠ ᱥᱮ ᱥᱩᱠ ᱚᱱᱟ ᱧᱮᱞ ᱞᱟᱹᱜᱤᱫ ᱫᱚ ᱵᱟᱹᱱᱩᱜ ᱠᱚᱣᱟ᱾ ᱡᱟᱦᱟᱸ ᱜᱮᱢ ᱠᱷᱟᱴᱟᱣ ᱞᱮᱫ, ᱫᱤᱥᱚᱢ ᱜᱩᱨᱩ ᱠᱚ, ᱫᱤᱥᱚᱢ ᱜᱩᱨᱩ ᱠᱚ, ᱤᱧᱤᱡ ᱟᱢ ᱩᱫᱩᱜ ᱢᱮ ᱫᱟᱫᱟ, ᱱᱤᱛᱚᱜ ᱟᱢ ᱵᱚᱸᱜᱟ ᱫᱟᱲᱮ ᱩᱫᱩᱜ ᱢᱮ᱾ ᱪᱮᱫ ᱦᱚᱸ ᱵᱟᱹᱧ ᱞᱟᱹᱭᱟᱭ ᱠᱟᱱᱟ᱾ ᱥᱟᱹᱨᱤ ᱥᱟᱹᱨᱤ ᱨᱚᱯᱚᱲ ᱛᱟᱦᱮᱸᱭᱮᱱᱟ ᱠᱟᱛᱷᱟ, ᱱᱮᱰᱟ ᱛᱟᱦᱮᱸᱭᱮᱱᱟ ᱫᱟᱨᱟᱭ ᱵᱟᱜᱟ ᱦᱟᱯᱛᱟ᱾ ᱨᱚᱵᱤᱱ ᱦᱮᱢᱵᱨᱚᱢ ᱜᱚᱢᱠᱮ, ᱪᱮᱫ ᱦᱩᱭᱩᱜ ᱠᱟᱱᱟ ᱱᱚᱣᱟ ᱫᱚ? ᱱᱚᱜᱼᱚᱭ ᱱᱚᱣᱟ ᱠᱟᱛᱷᱟ ᱫᱚ ᱩᱱᱤᱭᱟᱜ ᱵᱚᱸᱜᱟ ᱫᱟᱲᱮ ᱞᱟᱹᱭ ᱠᱮᱜᱼᱟᱭ ᱩᱫᱩᱜᱟ, ᱚᱱᱟ ᱵᱟᱭ ᱫᱟᱲᱮᱭᱟᱫᱟ᱾ ᱥᱤᱧ ᱪᱟᱸᱫᱚᱭ ᱢᱮᱱᱫᱟᱭ ᱨᱩᱣᱟᱹᱲ ᱟᱹᱜᱩᱭᱮᱭᱟ, ᱰᱤᱜᱽ ᱰᱤᱜᱽ ᱢᱟᱨᱥᱟᱞ ᱦᱚᱪᱚᱭᱮᱭᱟ ᱮᱱᱟᱝ ᱞᱮᱠᱟ, ᱚᱱᱟ ᱦᱚᱸ ᱱᱤᱛᱚᱜ ᱦᱟᱱᱮ ᱚᱱᱟ ᱠᱷᱟᱹᱞᱤ ᱫᱷᱩᱯ ᱡᱩᱞ ᱠᱟᱛᱮ ᱠᱷᱟᱹᱞᱤ ᱚᱱᱠᱟᱭᱮᱭᱟ ᱵᱟᱥ᱾ ᱟᱵᱚ ᱵᱩᱡᱷᱟᱹᱣ ᱫᱟᱲᱮᱭᱟᱜ ᱠᱟᱱᱟ, ᱱᱤᱛᱚᱜ ᱟᱞᱮ ᱥᱮᱫ, ᱟᱞᱮ ᱯᱟᱦᱴᱟ ᱥᱮᱫ ᱠᱷᱚᱱ ᱰᱤᱠᱞᱟᱨᱮᱥᱚᱱ ᱪᱮᱫ ᱦᱚᱸ ᱵᱟᱞᱮ ᱮᱢ ᱠᱟᱜ, ᱛᱟᱺᱜᱤ ᱟᱠᱟᱫ ᱞᱮ᱾ ᱢᱚᱫᱚᱱ ᱦᱮᱢᱵᱨᱚᱢ ᱜᱚᱢᱠᱮ, ᱚᱠᱛᱚ ᱵᱤᱞᱚᱢᱚᱜ ᱠᱟᱱᱟ᱾ ᱮᱠᱟᱞ, ᱮᱠᱟᱞ, ᱮᱠᱟᱞ᱾ ᱟᱨ ᱪᱚᱢᱯᱟ ᱢᱚᱫᱚᱱ ᱫᱟ, ᱢᱚᱫᱚᱱ ᱫᱟ᱾ ᱳ ᱵᱟᱵᱟ, ᱫᱮᱞᱟ, ᱫᱮᱞᱟ, ᱫᱮᱞᱟ᱾ ᱠᱮᱢᱮᱨᱟ ᱯᱟᱨᱥᱮᱱ ᱟᱵᱮᱱ ᱠᱚᱱᱴᱟᱠᱴ ᱨᱮᱵᱮᱱ ᱛᱟᱦᱮᱱᱟ, ᱪᱮᱫ ᱮ ᱪᱤᱠᱟᱭᱮᱜᱼᱟ? ᱥᱤᱧ ᱪᱟᱸᱫᱚᱭ ᱨᱩᱣᱟᱹᱲ ᱫᱟᱲᱮᱭᱟᱭ ᱠᱟᱱᱟ ᱥᱮ ᱵᱟᱝ ᱛᱤᱠᱤᱱ 12ᱴᱟ? ᱥᱟᱶᱛᱟ ᱮᱵᱷᱮᱱᱟᱜ ᱦᱚᱸ ᱠᱩᱠᱞᱤ ᱢᱮᱱᱟᱜᱼᱟ, ᱵᱚᱸᱜᱟ ᱫᱟᱲᱮ ᱥᱚᱫᱚᱨᱚᱜ ᱢᱟ ᱢᱮᱱᱛᱮ ᱢᱤᱫ ᱵᱟᱨ ᱠᱩᱠᱞᱤ ᱫᱚᱦᱚᱭ ᱜᱮᱭᱟ᱾ ᱫᱤᱥᱚᱢ ᱦᱚᱲ ᱠᱩᱠᱞᱤ ᱥᱚᱫᱚᱨ ᱛᱟᱵᱚᱱ ᱯᱮ, ᱠᱚᱢᱮᱱᱴ ᱛᱟᱵᱚᱱ ᱯᱮ ᱡᱟᱹᱥᱛᱤ ᱠᱟᱭᱛᱮ᱾ ᱟᱯᱮ ᱠᱚ ᱡᱩᱫᱤ ᱠᱩᱠᱞᱤ ᱛᱟᱦᱮᱱᱟ, ᱠᱚᱢᱮᱱᱴ ᱛᱟᱵᱚᱱ ᱯᱮ, ᱪᱮᱫ ᱪᱮᱫ ᱵᱚᱱ ᱠᱩᱠᱞᱤ ᱫᱟᱲᱮᱭᱟᱭᱟ᱾ ᱨᱚᱵᱤᱱ ᱜᱚᱢᱠᱮ, ᱟᱵᱮᱱ ᱠᱮᱢᱮᱨᱟ ᱯᱟᱥᱴᱟ ᱵᱮᱱ ᱛᱟᱦᱮᱱᱟ, ᱡᱟᱛᱮ ᱟᱵᱮᱱ ᱦᱚᱸᱵᱮᱱ ᱧᱮᱞ ᱧᱟᱢᱚᱜ ᱢᱟ᱾ ᱨᱚᱵᱤᱱ ᱦᱮᱢᱵᱨᱚᱢ ᱜᱚᱢᱠᱮ᱾ ᱦᱮᱸ᱾ ᱴᱷᱤᱠ ᱜᱮᱭᱟ᱾ ᱳᱠᱮ᱾ ᱢᱟ ᱫᱟᱫᱟ᱾ ᱮᱠᱟᱞ, ᱮᱠᱟᱞ, ᱥᱟᱶᱛᱟ ᱮᱵᱷᱮᱱ᱾ ᱥᱤᱧ ᱪᱟᱸᱫᱳ ᱡᱩᱫᱤ ᱨᱩᱣᱟᱹᱲ ᱟᱹᱜᱩ ᱫᱟᱲᱮᱭᱟᱜᱼᱟ, ᱥᱮ ᱱᱚᱣᱟ ᱫᱚ ᱥᱟᱹᱨᱤ ᱜᱮ ᱚᱞᱚᱠᱤᱠ ᱠᱟᱱᱟ᱾ ᱱᱚᱣᱟ ᱠᱚ ᱢᱮᱛᱟᱜᱼᱟ ᱚᱞᱚᱠᱤᱠ᱾ ᱡᱟᱦᱟᱸ ᱡᱤᱱᱤᱥ ᱵᱟᱝ ᱦᱩᱭ ᱫᱟᱲᱮᱭᱟᱜᱼᱟ, ᱟᱨ ᱚᱱᱟ ᱦᱩᱭ ᱦᱚᱪᱚᱭᱟ, ᱡᱟᱦᱟᱸ ᱫᱚ ᱚᱠᱟ ᱥᱮᱫ ᱞᱮᱠᱟᱛᱮ ᱥᱚᱢᱵᱷᱚᱵ ᱜᱮ ᱵᱟᱝ, ᱚᱥᱚᱢᱵᱷᱚᱵ ᱜᱮ ᱚᱞᱚᱠᱤᱠ᱾ ᱡᱟᱦᱟᱱᱟᱜ ᱵᱮᱠᱠᱷᱟ ᱵᱟᱹᱱᱩᱜᱼᱟ᱾ ᱱᱤᱛ ᱨᱮ ᱥᱤᱧ ᱪᱟᱸᱫᱳ ᱰᱤᱜᱽ ᱢᱟᱨᱥᱟᱞᱟᱭ, ᱛᱚ ᱱᱚᱣᱟ ᱨᱮᱱᱟᱜ ᱥᱟᱹᱨᱤ ᱜᱮ ᱵᱮᱠᱠᱷᱟ ᱵᱟᱹᱱᱩᱜᱼᱟ᱾ ᱚᱱᱮ ᱞᱟᱛᱟᱨ ᱨᱮ ᱪᱤᱠᱟᱹᱛᱮ ᱦᱩᱭ ᱫᱟᱲᱮᱭᱟᱜᱼᱟ? ᱴᱩᱸᱰᱩᱡ ᱮᱱᱟ, ᱞᱤᱞ ᱥᱮᱨᱢᱟ ᱞᱟᱛᱟᱨ ᱨᱮ ᱠᱚᱭᱚᱜ ᱟᱢ ᱫᱚ ᱚᱸᱰᱮ ᱠᱷᱚᱱ ᱩᱰᱩᱠ ᱮᱢ ᱞᱟᱹᱭ ᱠᱟᱜ ᱥᱮ? ᱩᱰᱩᱝ ᱤᱧ ᱞᱟᱹᱭ ᱠᱟᱜᱼᱟ᱾ ᱦᱮᱸ, ᱛᱚ ᱩᱰᱩᱠ ᱮᱢ᱾ ᱱᱚᱜᱼᱚᱭ ᱫᱟᱨᱮ ᱞᱟᱴᱟ ᱪᱩᱨ᱾ ᱱᱚᱰᱮ ᱢᱟᱨᱥᱟᱞᱚᱜᱼᱟ ᱛᱚ, ᱰᱤᱜᱽ ᱰᱤᱜᱽ ᱢᱟᱨᱥᱟᱞ ᱠᱟᱛᱷᱟ ᱞᱟᱹᱭ᱾ ᱥᱩᱸᱫᱩᱡ ᱮᱱ ᱠᱷᱟᱱ ᱜᱟᱹᱫᱩᱡ ᱩᱰᱩᱠ ᱢᱮ᱾ ᱦᱮᱸ, ᱥᱩᱸᱫᱩᱡ ᱟᱠᱟᱱ ᱠᱷᱟᱱ ᱜᱟᱹᱫᱩᱡ ᱩᱰᱩᱠ ᱫᱟᱲᱮ ᱢᱮᱱᱟᱜ ᱟᱠᱟᱫᱟ᱾ ᱵᱷᱤᱰᱤᱭᱳ ᱠᱞᱤᱭᱟᱨ ᱠᱚ ᱧᱮᱞᱚᱜ ᱠᱟᱱᱟ? ᱳᱠᱮ᱾ ᱢᱚᱴᱟᱢᱩᱴᱤ᱾ ᱳᱠᱮ, ᱳᱠᱮ᱾ ᱥᱟᱶᱛᱟ ᱮᱵᱷᱮᱱ ᱟᱡ ᱥᱩᱨ ᱨᱮ ᱢᱮᱱᱟᱹᱧᱟ, ᱤᱧ ᱟᱹᱰᱤ ᱠᱤᱪᱷᱩ ᱨᱤᱠᱥ ᱛᱟᱞᱟ ᱨᱮ ᱢᱮᱱᱟᱹᱧᱟ, ᱠᱤᱱᱛᱩ ᱮᱱᱛᱮ ᱨᱮᱦᱚᱸ ᱤᱧ ᱱᱚᱣᱟ ᱠᱟᱛᱷᱟ ᱥᱟᱹᱨᱤᱭᱟ ᱠᱷᱟᱹᱞᱤᱭᱟ, ᱱᱚᱣᱟ ᱵᱟᱲᱟᱭ ᱞᱟᱹᱜᱤᱫ ᱫᱤᱥᱚᱢ ᱦᱚᱲ ᱵᱟᱠᱷᱨᱟ ᱤᱧ ᱨᱤᱠᱥ ᱤᱧ ᱦᱟᱛᱟᱣ ᱠᱟᱫᱟ᱾ ᱮᱠᱫᱚᱢ, ᱮᱠᱫᱚᱢ, ᱮᱠᱫᱚᱢ᱾ ᱟᱫᱚ ᱧᱮᱞᱮᱜᱼᱟ ᱟᱭᱟᱜ ᱛᱤ ᱤᱧᱟᱹᱜ ᱢᱚᱪᱟ ᱥᱮᱫ ᱞᱮᱠᱟᱛᱮ ᱜᱟᱭᱟᱱ ᱯᱟᱨᱚᱢᱚᱜ ᱠᱟᱱ ᱛᱟᱭᱟ᱾ ᱟᱹᱰᱤ ᱢᱟᱨᱟᱝ ᱵᱚᱭᱟᱱ ᱥᱚᱫᱚᱨᱚᱜᱼᱟ ᱱᱤᱛᱚᱜ ᱡᱩᱫᱤ ᱱᱩᱭ ᱵᱚᱸᱜᱟ ᱫᱟᱲᱮ ᱵᱟᱭ ᱥᱚᱫᱚᱨ ᱫᱟᱲᱮᱭᱟᱜᱼᱟ, ᱡᱟᱦᱟᱸ ᱛᱤᱱᱟᱹᱜ ᱚᱡᱷᱟ ᱛᱟᱱᱛᱨᱤᱠ ᱡᱚᱛᱚ ᱱᱩᱠᱩ ᱫᱚ ᱠᱤᱱᱛᱩ ᱵᱷᱚᱱᱰᱚ ᱢᱮᱱᱛᱮ ᱵᱷᱩᱞ ᱠᱚ ᱯᱨᱚᱢᱟᱱᱚᱜᱼᱟ᱾ ᱟᱨ ᱱᱩᱠᱩ ᱫᱚ ᱞᱤᱜᱮᱞᱤ ᱵᱷᱟᱵᱮ ᱡᱟᱦᱟᱱᱟᱜ ᱢᱤᱫᱴᱮᱱ ᱮᱠᱥᱮᱱ ᱦᱟᱛᱟᱣ ᱛᱮᱠᱚ ᱵᱟᱫᱽᱫᱷᱚᱜᱼᱟ ᱥᱚᱢᱟᱡᱽ ᱨᱮᱱ ᱦᱚᱲ᱾ ᱠᱟᱨᱚᱱ ᱢᱩᱨᱠᱷᱚ ᱡᱟᱦᱟᱸᱭ ᱟᱵᱚ ᱢᱮᱱᱟᱜ ᱵᱚᱱᱟ, ᱡᱟᱦᱟᱸᱭ ᱟᱸᱫᱷᱟᱨᱟ ᱪᱷᱟᱸᱫᱟ ᱨᱮ ᱢᱮᱱᱟᱜ ᱵᱚᱱᱟ, ᱱᱩᱠᱩ ᱠᱚ ᱡᱟᱦᱟᱸ ᱞᱮᱠᱟ ᱵᱷᱟᱵᱮ ᱠᱚ ᱴᱚᱨᱪᱟᱨᱚᱜ ᱠᱟᱱᱟ, ᱟᱹᱰᱤ ᱜᱟᱱ ᱱᱚᱝᱠᱟ ᱛᱟᱱᱛᱨᱤᱠ ᱚᱡᱷᱟ ᱠᱚᱣᱟᱜ ᱵᱚᱸᱜᱟ ᱫᱟᱲᱮ ᱧᱩᱛᱩᱢ ᱠᱟᱛᱮ ᱡᱤᱣᱤ ᱦᱚᱸ ᱱᱟᱥᱟᱜ ᱠᱟᱱ ᱛᱟᱠᱚᱣᱟ᱾ ᱡᱩᱫᱤ ᱱᱚᱰᱮ ᱟᱡ ᱵᱟᱭ ᱯᱨᱚᱢᱟᱱ ᱫᱟᱲᱮᱭᱟᱜᱼᱟ ᱩᱱ ᱢᱟᱨᱟᱝ ᱥᱟᱹᱨᱤ ᱫᱷᱚᱨᱚᱢ ᱛᱟᱱᱛᱨᱤᱠ, ᱱᱚᱣᱟ ᱫᱚ ᱥᱟᱹᱨᱤ ᱫᱷᱚᱨᱚᱢ ᱨᱮᱱᱟᱜ ᱢᱤᱫᱴᱮᱱ ᱥᱮᱱᱴᱤᱢᱮᱱᱴ ᱠᱟᱱᱟ᱾ ᱧᱩᱛᱩᱢᱮ ᱞᱟᱹᱭ ᱟᱠᱟᱫᱼᱟ ᱥᱟᱹᱨᱤ ᱫᱷᱚᱨᱚᱢ ᱛᱟᱱᱛᱨᱤᱠ᱾ ᱟᱨ ᱱᱚᱣᱟ ᱨᱮᱢᱟ ᱡᱟᱦᱟᱸ ᱥᱟᱹᱨᱤ ᱫᱷᱚᱨᱚᱢ ᱢᱟᱵᱚᱱ ᱢᱮᱱᱟ ᱥᱟᱱᱛᱟᱲ ᱠᱚᱣᱟᱜ ᱫᱷᱚᱨᱚᱢ ᱠᱟᱱᱟ, ᱢᱮᱱᱠᱷᱟᱱ ᱮᱴᱟᱜ ᱮᱴᱟᱜ ᱵᱚᱸᱜᱟ ᱵᱩᱨᱩ ᱠᱚᱦᱚᱸᱭ ᱧᱩᱢᱮᱫ ᱠᱚᱣᱟ, ᱮᱴᱟᱜ ᱮᱴᱟᱜ ᱫᱷᱚᱨᱚᱢ ᱨᱮᱱ᱾ ᱥᱟᱹᱨᱤ ᱫᱷᱚᱨᱚᱢ ᱨᱮᱱᱟᱜ ᱥᱮᱱᱴᱤᱢᱮᱱᱴ ᱤᱫᱤ ᱠᱟᱛᱮ ᱟᱹᱰᱤ ᱢᱟᱨᱟᱝ ᱱᱚᱰᱮ ᱥᱚᱲᱮᱜ ᱠᱟᱱ ᱞᱮᱠᱟ ᱵᱩᱡᱷᱟᱹᱜ ᱠᱟᱱᱟ᱾ ᱢᱚᱫᱚᱱ ᱦᱮᱢᱵᱨᱚᱢ, ᱟᱢᱟᱜ ᱠᱟᱹᱢᱤ ᱫᱮᱠᱷᱟᱣ ᱛᱟᱢ᱾ ᱨᱚᱵᱤᱱ ᱦᱮᱢᱵᱨᱚᱢ ᱟᱜ ᱡᱟᱯᱟᱜ ᱨᱮ ᱢᱮᱱᱟᱭᱟ, ᱡᱤᱣᱤ ᱦᱟᱛᱟᱣ ᱛᱟᱭ ᱢᱮ ᱵᱚᱸᱜᱟ ᱫᱟᱲᱮ ᱛᱮ᱾ ᱡᱟᱭ ᱡᱩᱜᱽ ᱞᱮᱠᱟ ᱵᱟᱠᱷᱟᱡ ᱛᱮᱦᱮᱧᱟᱜ ᱯᱚᱨ ᱚᱡᱷᱟ ᱧᱩᱛᱩᱢ ᱛᱮ ᱞᱟᱡᱟᱜ ᱵᱩᱡᱷᱟᱹᱣ ᱦᱩᱭᱩᱜ ᱛᱟᱯᱮᱭᱟ᱾ ᱡᱟᱦᱟᱸ ᱛᱤᱱᱟᱹᱜ ᱫᱤᱥᱚᱢ ᱡᱟᱠ ᱨᱮ ᱚᱡᱷᱟ ᱢᱮᱱᱟᱜ ᱠᱚᱣᱟ, ᱡᱟᱦᱟᱸ ᱛᱤᱱᱟᱹᱜ ᱛᱟᱱᱛᱨᱤᱠ ᱢᱮᱱᱟᱜ ᱠᱚᱣᱟ, ᱟᱯᱮ ᱛᱮᱦᱮᱧ ᱠᱷᱚᱡ ᱟᱯᱮᱭᱟᱜ ᱠᱟᱹᱢᱤ ᱵᱚᱱᱫᱚ ᱞᱟᱜᱟᱣ ᱯᱮᱭᱟ᱾ ᱡᱩᱫᱤ ᱠᱳᱱᱳ ᱵᱚᱸᱜᱟ ᱫᱟᱲᱮ ᱵᱟᱢ ᱫᱮᱠᱷᱟᱣ ᱫᱟᱲᱮᱭᱟᱜᱼᱟ᱾ ᱱᱤᱛᱚᱜ ᱮᱠ ᱟᱢ ᱥᱮᱨᱢᱟ ᱡᱟᱹᱲᱤ ᱦᱚᱪᱚᱭ ᱢᱮ, ᱮᱠ ᱢᱤᱫᱴᱮᱱ ᱦᱟᱹᱛᱤ ᱩᱰᱩᱠ ᱦᱚᱪᱚᱭᱮᱢ, ᱟᱨ ᱵᱟᱠᱷᱟᱡ ᱟᱢ ᱪᱟᱭᱱᱤᱡ ᱛᱮ ᱨᱚᱲ ᱢᱮ᱾ ᱨᱚᱵᱤᱱ ᱦᱮᱢᱵᱨᱚᱢ ᱜᱚᱝᱠᱮ, ᱢᱚᱫᱚᱱ ᱦᱮᱢᱵᱨᱚᱢ ᱵᱚᱸᱜᱟ ᱫᱟᱲᱮ ᱪᱟᱭᱱᱤᱡ ᱛᱮ ᱨᱚᱲ ᱠᱮᱭᱟ ᱥᱮ ᱵᱟᱝ? ᱫᱟᱲᱮᱭᱟᱜ ᱟᱢ ᱫᱟᱫᱟ? ᱪᱟᱭᱱᱤᱡ ᱛᱮ ᱨᱚᱲ ᱦᱚᱪᱚᱭᱮᱢ᱾ ᱟᱢ ᱨᱚᱲ ᱢᱮ, ᱟᱢ ᱨᱚᱲ ᱦᱚᱪᱚᱧ ᱢᱮ᱾ ᱦᱮᱸ, ᱦᱮᱸ, ᱢᱟ ᱫᱚ᱾ ᱪᱟᱭᱱᱤᱡ ᱛᱮ ᱨᱚᱲ ᱦᱚᱪᱚᱭᱮᱢ, ᱤᱧ ᱫᱟᱠᱟᱧ ᱡᱚᱢᱟ᱾ ᱦᱮᱸ, ᱦᱮᱸ᱾ ᱤᱧ ᱨᱚᱲ ᱦᱚᱪᱚᱧ ᱢᱮ᱾ ᱵᱚᱸᱜᱟ ᱫᱟᱲᱮ ᱛᱮ᱾ ᱢᱟ, ᱤᱧ ᱢᱟ ᱪᱟᱭᱱᱤᱡ ᱵᱟᱹᱧ ᱵᱟᱲᱟᱭᱟ᱾ ᱥᱟᱹᱨᱤ ᱠᱟᱛᱷᱟ ᱠᱟᱱᱟ, ᱪᱟᱭᱱᱤᱡ ᱵᱟᱹᱧ ᱵᱟᱲᱟᱭᱟ᱾ ᱤᱧ ᱫᱚ ᱤᱝᱞᱤᱥ ᱤᱧ ᱵᱟᱲᱟᱭᱟ᱾ ᱠᱮᱢᱮᱨᱟ ᱯᱟᱨᱥᱚᱱ ᱠᱚᱭᱚᱜ ᱵᱮᱱ᱾ ᱦᱤᱱᱫᱤᱧ ᱵᱟᱲᱟᱭᱟ, ᱤᱝᱞᱤᱥ ᱤᱧ ᱵᱟᱲᱟᱭᱟ, ᱟᱵᱚ ᱥᱟᱱᱛᱟᱲᱤᱧ ᱵᱟᱲᱟᱭᱟ, ᱵᱮᱝᱜᱚᱞᱤᱧ ᱵᱟᱲᱟᱭᱟ, ᱢᱮᱱᱠᱷᱟᱱ ᱪᱟᱭᱱᱤᱡ ᱵᱟᱹᱧ ᱵᱟᱲᱟᱭᱟ᱾ ᱢᱟ ᱵᱚᱸᱜᱟ ᱫᱟᱲᱮ ᱛᱮ ᱪᱟᱭᱱᱤᱡ ᱨᱚᱲ ᱦᱚᱪᱚᱭᱤᱧ᱾ ᱤᱧ ᱫᱟᱠᱟᱧ ᱡᱚᱢᱟ, ᱱᱚᱣᱟ ᱥᱟᱱᱛᱟᱲ ᱠᱟᱛᱷᱟ᱾ ᱱᱚᱣᱟ ᱪᱟᱭᱱᱤᱡ ᱛᱮ ᱨᱚᱲ ᱦᱚᱪᱚᱭᱮᱢ᱾ ᱠᱷᱟᱵᱚ, ᱢᱮ ᱠᱷᱟᱱᱟ ᱠᱷᱟᱣᱩᱝᱜᱟ᱾ ᱛᱚ ᱟᱢ ᱤᱧ ᱨᱚᱲ ᱦᱚᱪᱚᱧ ᱢᱮ ᱪᱟᱭᱱᱤᱡ ᱛᱮ, ᱡᱟᱦᱟᱸ ᱵᱷᱟᱥᱟ ᱵᱟᱹᱧ ᱵᱟᱲᱟᱭᱟ, ᱱᱚᱣᱟ ᱜᱮ ᱚᱞᱚᱠ᱾ ᱥᱟᱶᱛᱟ ᱵᱮᱱ ᱴᱷᱤᱠ ᱜᱮ ᱞᱟᱹᱭᱟ, ᱱᱚᱣᱟ ᱜᱮ ᱚᱞᱚᱠ᱾ ᱥᱤᱧ ᱪᱟᱸᱫᱳᱢ ᱢᱮᱱ ᱠᱮᱫᱟ, ᱟᱹᱜᱩᱭ ᱢᱮ᱾ 2 ᱢᱤᱱᱤᱴ ᱢᱟ ᱯᱟᱨᱚᱢ ᱟᱠᱟᱱᱟ, ᱟᱢ ᱵᱟᱢ ᱫᱟᱲᱮᱭᱟᱜᱼᱟ᱾ ᱛᱟᱨ ᱢᱟᱱᱮ ᱥᱟᱹᱨᱤ ᱜᱮ ᱫᱟᱫᱟ, ᱟᱢ ᱴᱷᱮᱱ ᱡᱟᱦᱟᱱᱟᱜ ᱚᱞᱚᱠᱤᱠ ᱡᱟᱦᱟᱸ ᱠᱟᱛᱷᱟᱢ ᱞᱟᱹᱭ ᱠᱮᱫ ᱞᱤᱠᱷᱤᱛᱚ ᱵᱷᱟᱵᱮ, ᱚᱱᱟ ᱮᱢᱚᱜ ᱛᱟᱵᱚᱱ ᱯᱮ᱾ ᱠᱟᱹᱴᱤᱡ ᱚᱱᱟ ᱢᱮᱱᱟᱜᱼᱟ ᱠᱤ? ᱟᱪᱪᱷᱟ, ᱵᱟᱹᱱᱩᱜ ᱨᱮᱦᱚᱸ ᱚᱱᱟ ᱚᱵᱚᱥᱥᱳᱭ ᱧᱟᱢ᱾ ᱢᱚᱫᱚᱱ ᱦᱮᱢᱵᱨᱚᱢ, ᱡᱩᱫᱤᱢ ᱫᱟᱲᱮᱭᱟᱜ ᱠᱷᱟᱱ ᱪᱷᱟᱱᱚᱜ ᱢᱮ, ᱵᱟᱠᱷᱟᱱ ᱩᱰᱟᱹᱜ ᱢᱮ᱾ ᱡᱩᱫᱤ ᱩᱱᱤ ᱵᱟᱢ ᱫᱟᱲᱮᱭᱟᱜ ᱠᱷᱟᱱ, ᱟᱢ ᱜᱮ ᱢᱟ ᱩᱰᱟᱹᱜ ᱢᱮ, ᱵᱟᱠᱷᱟᱱ ᱪᱷᱟᱱᱚᱜ ᱢᱮ᱾ ᱢᱮᱱᱟᱜ ᱫᱟᱫᱟ ᱟᱢ ᱴᱷᱮᱱ ᱫᱟᱲᱮ? ᱟᱢ ᱛᱚ ᱢᱮᱱᱟᱫᱤᱧ ᱛᱟᱦᱮᱸ ᱠᱟᱱᱟ ᱱᱚᱰᱮ᱾ ᱟᱫᱚᱜ ᱢᱮ, ᱪᱷᱟᱱᱚᱜ ᱢᱮ᱾ ᱦᱮᱸ᱾ ᱵᱟᱵᱟ᱾ ᱟᱨᱮ ᱵᱟᱵᱟ, ᱟᱢ ᱛᱚᱢ ᱩᱫᱩᱜ ᱟᱠᱟᱫ ᱥᱮ, ᱟᱢ ᱛᱚᱢ, ᱤᱧ ᱫᱚ ᱪᱮᱫ ᱤᱧ ᱢᱮᱱᱟ? ᱤᱧ ᱫᱚ ᱵᱟᱹᱧ ᱯᱟᱹᱛᱭᱟᱹᱜᱼᱟ᱾ ᱪᱮᱫ ᱵᱟᱢ ᱯᱟᱹᱛᱭᱟᱹᱜᱼᱟ? ᱫᱤᱥᱚᱢ ᱦᱚᱲ ᱠᱚ ᱢᱮᱱᱮᱜᱼᱟ, ᱢᱟ ᱛᱟᱹᱨᱩᱵ ᱮ ᱩᱰᱩᱠ ᱦᱚᱪᱚᱭᱮ ᱢᱟ, ᱛᱟᱹᱨᱩᱵ ᱦᱟᱹᱛᱤᱭᱟᱢ ᱩᱰᱩᱠ ᱦᱚᱪᱚ ᱠᱚᱣᱟ᱾ ᱞᱤᱠᱷᱤᱛᱚ ᱵᱷᱟᱵᱮ ᱮᱢ ᱠᱟᱱᱟ, ᱱᱚᱰᱮ ᱛᱚ ᱟᱨ ᱟᱞᱮ ᱫᱚ, ᱟᱞᱮᱭᱟᱜ ᱠᱟᱛᱷᱟ ᱫᱚ ᱵᱟᱝ ᱠᱟᱱᱟ᱾ ᱩᱱᱟᱹᱜ ᱥᱩᱨ ᱨᱮ ᱢᱤᱱᱟᱹᱧᱟ, ᱪᱤᱱᱛᱟᱹ ᱫᱟᱲᱮᱭᱟᱜ ᱠᱟᱱᱟᱢ ᱟᱢ? ᱚᱵᱚᱥᱥᱳᱭ ᱢᱤᱱᱟᱹᱧᱟ, ᱠᱟᱨᱚᱱ ᱤᱧ ᱫᱚ ᱯᱚᱪᱨᱟ ᱦᱚᱲ ᱵᱟᱝ ᱠᱟᱹᱱᱟᱹᱧ, ᱯᱚᱪᱨᱟ ᱦᱚᱲ ᱱᱤᱱᱟᱹᱜ ᱥᱩᱨ ᱨᱮ ᱵᱟᱭ ᱦᱮᱡ ᱫᱟᱲᱮᱭᱟᱜᱼᱟ᱾ ᱱᱤᱱᱟᱹᱜ ᱥᱩᱨ ᱠᱷᱚᱱ ᱟᱢᱟᱜ ᱢᱮᱫ ᱨᱮ ᱢᱮᱫ ᱫᱚᱦᱚ ᱠᱟᱛᱮ ᱱᱚᱣᱟ ᱵᱟᱭ ᱠᱩᱠᱞᱤ ᱫᱟᱲᱮᱭᱟᱜᱼᱟ, ᱢᱚᱫᱚᱱ ᱦᱮᱢᱵᱨᱚᱢ, ᱟᱢ ᱯᱚᱠᱷᱟᱱᱰ ᱠᱟᱱᱟᱢ, ᱟᱢ ᱴᱷᱟᱠ ᱠᱟᱱᱟᱢ᱾ ᱤᱧ ᱚᱠᱚᱭ ᱠᱟᱹᱱᱟᱹᱧ ᱢᱤᱫ ᱱᱤᱱᱟᱹᱜ ᱥᱩᱨ ᱨᱮ ᱚᱠᱚᱭ ᱦᱚᱸ ᱵᱟᱭ ᱞᱟᱹᱭ ᱫᱟᱲᱮᱭᱟᱜᱼᱟ, ᱢᱮᱫ ᱨᱮ ᱢᱮᱫ ᱫᱚᱦᱚ ᱠᱟᱛᱮ ᱵᱟᱭ ᱫᱟᱲᱮᱭᱟᱜᱼᱟ᱾ ᱤᱧ ᱚᱠᱚᱭ ᱠᱟᱹᱱᱟᱹᱧ? ᱪᱮᱫ ᱦᱚᱸ ᱵᱟᱭ ᱫᱟᱲᱮᱭᱟᱜ ᱠᱟᱱᱟ, ᱧᱮᱞ ᱧᱟᱢᱮᱫᱼᱟ ᱵᱚᱱ᱾ ᱪᱮᱫ ᱦᱚᱸ ᱫᱟᱲᱮ ᱵᱟᱹᱱᱩᱜ ᱛᱟᱢᱟ᱾ ᱵᱟᱹᱱᱩᱜ ᱟᱱ ᱛᱤᱧᱟ᱾ ᱵᱟᱹᱱᱩᱜ ᱟᱱᱟᱝ᱾ ᱡᱩᱫᱤ ᱢᱮᱱᱟᱜᱼᱟ, ᱛᱚ ᱟᱢ ᱱᱤᱱᱟᱹᱜ ᱥᱩᱨ ᱨᱮ ᱱᱤᱱᱟᱹᱜ, ᱪᱮᱫᱟᱜ ᱮᱢ ᱦᱮᱢᱵᱨᱚᱢ ᱠᱚᱲᱟ ᱠᱟᱱᱟ ᱞᱟᱝ ᱢᱮᱱᱛᱮ᱾ Don't touch, don't touch, ᱱᱩᱱ ᱢᱟᱨᱟᱝ ᱠᱟᱛᱷᱟ ᱞᱟᱝ ᱨᱚᱲ ᱟᱠᱟᱫ᱾ ᱱᱚᱜᱼᱚᱭ ᱱᱚᱣᱟ ᱞᱤᱠᱷᱤᱛᱚ ᱵᱷᱟᱵᱮ ᱮᱢ ᱠᱟᱱᱟ ᱢᱚᱫᱚᱱ ᱦᱮᱢᱵᱨᱚᱢ᱾ ᱚᱵᱚᱥᱥᱳᱭ, ᱚᱵᱚᱥᱥᱳᱭ᱾ ᱱᱚᱰᱮ ᱞᱤᱠᱷᱤᱛᱚ ᱵᱷᱟᱵᱮ ᱮᱢ ᱠᱟᱱᱟ᱾ ᱦᱮᱸ᱾ ᱢᱚᱫᱚᱱ ᱦᱮᱢᱵᱨᱚᱢ ᱡᱮᱞ ᱠᱷᱟᱴᱟᱣ ᱢᱮ᱾ ᱢᱟ᱾ ᱚᱛᱮ ᱢᱚᱫᱚᱱ ᱦᱮᱢᱵᱨᱚᱢ ᱟᱭᱟᱜ ᱡᱟᱦᱟᱸ ᱢᱟ᱾ ᱛᱟᱦᱮᱸ ᱞᱮᱱ, ᱚᱱᱟ ᱢᱚᱫᱚᱱ ᱦᱮᱢᱵᱨᱚᱢ ᱡᱮᱞᱮ ᱠᱷᱟᱴᱟᱜ ᱠᱟᱱᱟ᱾ ᱢᱟ᱾ ᱞᱟᱹᱭ ᱢᱮ᱾ ᱡᱮᱞ ᱠᱷᱟᱴᱟᱣ ᱫᱚ ᱵᱟᱝ ᱞᱮ ᱢᱮᱱᱮᱜᱼᱟ᱾ ᱢᱚᱫᱚᱱ ᱦᱮᱢᱵᱨᱚᱢ, ᱟᱢ ᱮᱠ ᱛᱚ ᱫᱟᱲᱮ ᱩᱫᱩᱜ ᱢᱮ, ᱟᱨ ᱵᱟᱝᱠᱷᱟᱱ ᱞᱟᱹᱭ ᱢᱮ, ᱤᱧ ᱫᱚ ᱟᱹᱰᱤ ᱢᱟᱨᱟᱝ ᱴᱷᱟᱠ ᱠᱟᱹᱱᱟᱹᱧ᱾ ᱡᱟᱦᱟᱸ ᱜᱮ ᱠᱟᱛᱷᱟᱧ ᱚᱞ ᱠᱟᱜᱼᱟ, ᱚᱱᱟ ᱤᱭᱟᱹ ᱫᱮᱱ ᱥᱮ, ᱵᱮᱱᱟᱨ, ᱵᱮᱱᱟᱨ ᱫᱮᱱ᱾ ᱨᱚᱵᱤᱱ ᱦᱮᱢᱵᱨᱚᱢ ᱜᱚᱢᱠᱮ, ᱱᱚᱰᱮ ᱠᱤᱱᱛᱩ ᱡᱟᱦᱟᱸ ᱫᱤᱥᱚᱢ ᱦᱚᱲ ᱠᱚ ᱧᱮᱧᱮᱞ ᱠᱟᱱᱟ, ᱟᱹᱰᱤ ᱩᱛᱟᱹᱨ ᱠᱟᱛᱷᱟ ᱠᱚ ᱠᱚᱢᱮᱱᱴ ᱦᱤᱡᱩᱜ ᱠᱟᱱᱟ, ᱱᱩᱭ ᱫᱚ ᱰᱷᱚᱠᱵᱟᱡᱽ ᱠᱟᱱᱟᱭ᱾ ᱟᱪᱪᱷᱟ, ᱱᱚᱣᱟ ᱥᱳᱭ ᱫᱚ ᱤᱧᱟᱹᱜ ᱥᱳᱭ ᱠᱟᱱᱟ ᱥᱮ ᱟᱢᱟᱜ ᱠᱟᱱᱟ? ᱤᱧᱟᱹᱜ ᱠᱟᱱᱟ᱾ ᱭᱮᱥ᱾ আমি অলৌকিক ক্ষমতার দ্বারা ডাইনি প্রমাণ দিতে আপনার চ্যালেঞ্জ গ্রহণ করছি। অলৌকিক ᱮᱢ ᱞᱟᱹᱭ ᱠᱟᱜᱼᱟ ᱥᱮ ᱱᱚᱰᱮ ᱚᱞৌᱠᱤᱠ? ᱦᱮᱸ, ᱞᱟᱹᱭ ᱠᱟᱜ᱾ ᱛᱚ ᱚᱞৌᱠᱤᱠ ᱩᱫᱩᱜ᱾ ᱚᱞৌᱠᱤᱠ ᱪᱮᱫᱟᱜ? ᱚᱞৌᱠᱤᱠ ᱩᱫᱩᱜ ᱢᱮ, ᱱᱚᱣᱟ ᱫᱚ ᱟᱢᱟᱜ ᱪᱷᱟᱯᱟᱣ ᱠᱟᱱᱟ ᱥᱮ? ᱟᱞᱮᱭᱟᱜ ᱢᱟ ᱵᱟᱝ ᱠᱟᱱᱟ᱾ ᱱᱚᱰᱮ ᱪᱮᱫ ᱮᱢ ᱚᱞ ᱠᱟᱜᱼᱟ? সবাই ফেল। ᱚᱵᱚᱥᱥᱳᱭ᱾ পৃথিবীর সাধু তান্ত্রিক জ্যোতিষী ওঝা সবাই ফেল। তান্ত্রিক গুরু বাবা, আদিবাসী তান্ত্রিক জ্যোতিষী ওঝা ᱦᱮᱢᱵᱨᱚᱢ᱾ ᱛᱮᱦᱮᱧ ᱟᱢᱤᱧ ᱫᱟᱫᱟ, ᱤᱧ ᱵᱟᱹᱧ ᱢᱮᱱᱟ ᱱᱚᱣᱟ ᱠᱚ ᱠᱟᱛᱷᱟ, ᱢᱮᱱᱠᱷᱟᱱ ᱛᱮᱦᱮᱧ ᱤᱧ ᱞᱟᱹᱭᱟ, ᱱᱟᱥᱮᱭᱟᱜ, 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 ᱫᱟᱫᱟ, ᱱᱟᱥᱮᱭᱟᱜ, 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 ᱱᱟᱥᱮᱭᱟᱜ᱾ ᱯᱨᱚᱛᱮᱠᱴᱤ ᱠᱤᱱ ᱞᱟᱹᱭ ᱟᱠᱟᱫᱤᱧ ᱪᱮᱫ, ᱦᱮᱸ ᱥᱮ? ᱤᱧ ᱞᱟᱹᱭ ᱞᱟᱹᱜᱤᱫ, ᱫᱟᱫᱟ, ᱤᱧ ᱞᱟᱹᱭ ᱞᱟᱹᱜᱤᱫ, ᱫᱟᱫᱟ᱾ ᱮ, ᱢᱚᱫᱚᱱ ᱫᱟ, ᱢᱚᱫᱚᱱ ᱫᱟ, ᱤᱧ ᱞᱟᱹᱭ ᱞᱟᱹᱜᱤᱫ, ᱤᱧ ᱞᱟᱹᱭ ᱞᱟᱹᱜᱤᱫ᱾ ᱟᱢ ᱡᱮ ᱱᱚᱰᱮᱢ ᱚᱞ ᱟᱠᱟᱫ ᱫᱟ᱾ ᱚᱵᱚᱥᱥᱳᱭ, ᱚᱵᱚᱥᱥᱳᱭ᱾ ᱠᱞᱤᱭᱟᱨ ᱠᱚ ᱧᱮᱞᱚᱜ ᱠᱟᱱᱟ ᱵᱷᱤᱰᱤᱭᱳ? ᱦᱮᱸ? ᱳᱠᱮ, ᱳᱠᱮ᱾ ᱱᱚᱰᱮ ᱡᱮ ᱟᱢᱮᱢ ᱚᱞ ᱟᱠᱟᱫ ᱟᱹᱫᱤᱵᱟᱹᱥᱤ ᱛᱟᱱᱛᱨᱤᱠ ᱡᱳᱛᱤᱥᱤ ᱚᱡᱷᱟ, ᱫᱟᱫᱟ, ᱞᱟᱡᱟᱣ ᱵᱟᱢ ᱵᱩᱡᱷᱟᱹᱣ ᱫᱟ? ᱞᱟᱡᱟᱣ ᱥᱮ ᱟᱢ ᱢᱟᱪᱮᱫ ᱮᱢ ᱛᱟᱦᱮᱸ ᱞᱮᱱᱟ ᱥᱮ ᱥᱠᱩᱞ ᱨᱮᱱ ᱢᱟᱥᱴᱟᱨ ᱮᱢ ᱛᱟᱦᱮᱸ ᱞᱮᱱᱟ ᱥᱮ? ᱡᱟᱦᱟᱸᱭ ᱜᱤᱧ ᱛᱟᱦᱮᱸ᱾ 7 ᱵᱚᱪᱷᱚᱨ ᱮᱢ ᱪᱟᱹᱠᱨᱤ ᱟᱠᱟᱫ ᱛᱟᱦᱮᱱᱟ ᱥᱮ? ᱟᱪᱪᱷᱟ, ᱡᱟᱦᱟᱸ ᱜᱤᱧ ᱯᱟᱲᱦᱟᱣ ᱟᱠᱟᱫ᱾ ᱴᱷᱤᱠ ᱜᱮᱭᱟ᱾ ᱚᱱᱟ ᱤᱧᱟᱹᱜ ᱫᱟᱫᱟ, ᱱᱚᱜᱼᱚᱭ ᱡᱮ ᱟᱹᱫᱤᱵᱟᱹᱥᱤᱢ ᱟᱹᱠᱷᱨᱤᱧᱮᱫ ᱠᱚᱫᱚ, ᱡᱚᱛᱚ ᱠᱷᱚᱱ ᱢᱟᱨᱟᱝ ᱠᱟᱱᱟ ᱥᱟᱶᱛᱟ ᱮᱵᱷᱮᱱ, ᱱᱚᱰᱮᱧ ᱩᱫᱩᱜᱮᱭᱟ, ᱠᱮᱢᱮᱨᱟ ᱯᱟᱪᱮᱫ ᱧᱮᱞᱚᱜ ᱠᱟᱱ ᱜᱮᱭᱟ᱾ ᱱᱚᱰᱮ ᱱᱩᱠᱩ ᱥᱤᱫᱩ ᱠᱟᱹᱱᱦᱩ, ᱵᱤᱨ ᱵᱤᱨᱥᱟ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱯᱷᱳᱴᱳᱭ ᱞᱟᱜᱟᱣ ᱠᱟᱜᱼᱟ᱾ ᱟᱨ ᱱᱩᱭᱮ ᱫᱟᱹᱵᱤᱭᱟ ᱵᱟᱝᱢᱟ ᱠᱟᱛᱷᱟ ᱯᱨᱤᱛᱷᱤᱵᱤ ᱥᱚᱵᱟᱭ ᱯᱷᱮᱞ, ᱱᱟᱢᱵᱟᱨ 1 ᱛᱟᱱᱛᱨᱤᱠ ᱡᱳᱛᱤᱥᱤ ᱚᱡᱷᱟ ᱢᱚᱫᱚᱱ ᱦᱮᱢᱵᱨᱚᱢ᱾ ᱥᱟᱹᱨᱤ ᱴᱷᱮᱡ ᱟᱢ ᱴᱷᱮᱡ ᱡᱩᱫᱤ ᱚᱱᱟ ᱫᱟᱲᱮ ᱢᱮᱱᱟᱜ ᱠᱟᱜᱼᱟ, ᱛᱚ ᱩᱫᱩᱜ ᱢᱮ, ᱟᱨ ᱵᱟᱝᱠᱷᱟᱱ ᱱᱚᱣᱟ ᱡᱟᱦᱟᱸ ᱱᱩᱠᱩ ᱵᱤᱨ ᱵᱟᱱᱴᱟ ᱠᱷᱚᱱ ᱮᱛᱚᱦᱚᱵ ᱠᱟᱛᱮ ᱱᱤᱱᱟᱹᱜ ᱞᱟᱥᱮᱨ ᱦᱟᱛᱟᱝ ᱯᱚᱱᱰᱤᱛ ᱦᱚᱲ ᱠᱚᱢ ᱚᱯᱚᱢᱟᱱᱟᱭ ᱠᱟᱱ ᱠᱚᱣᱟ, ᱟᱢᱟᱜ ᱯᱷᱳᱴᱳ ᱪᱮᱛᱟᱱ ᱟᱢᱟᱜ ᱯᱳᱥᱴᱟᱨ ᱠᱮᱢᱮᱨᱟ ᱯᱟᱨᱥᱮᱱ ᱞᱟᱜᱟᱣ ᱠᱟᱛᱮ᱾ ᱱᱟᱥᱮᱱᱟᱜ ᱠᱮᱢᱮᱨᱟ ᱠᱚ ᱦᱤᱡᱩᱜ ᱢᱮ ᱛᱷᱚᱲᱟ, ᱱᱟᱥᱮᱱᱟᱜ ᱯᱩᱨᱟᱹ ᱜᱮ ᱧᱮᱞ ᱧᱟᱢᱚᱜ ᱢᱟ᱾ ᱚᱠᱚᱭ ᱪᱷᱟᱯᱟᱣ ᱟᱠᱟᱫᱼᱟ? ᱱᱚᱣᱟ ᱫᱚ ᱚᱠᱚᱭ ᱪᱷᱟᱯᱟᱣ ᱟᱠᱟᱫᱼᱟ ᱱᱚᱣᱟ ᱯᱳᱥᱴᱟᱨ? ᱟᱢᱟᱜ ᱠᱟᱱᱟ ᱥᱮ? ᱯᱳᱥᱴᱟᱨ ᱮᱢ ᱟᱹᱜᱩ ᱟᱠᱟᱫ ᱜᱮᱭᱟ? ᱟᱹᱜᱩ ᱟᱠᱟᱫ᱾ ᱦᱮᱸ, ᱛᱚ ᱚᱠᱟ ᱟᱹᱜᱩᱭ ᱢᱮ ᱯᱳᱥᱴᱟᱨ᱾ ᱢᱮᱱᱟᱜ᱾ ᱳᱠᱮ᱾ ᱯᱳᱥᱴᱟᱨ ᱟᱹᱜᱩᱭ ᱢᱮ᱾ ᱥᱚᱯᱚᱱ ᱫᱟ, ᱯᱳᱥᱴᱟᱨ ᱠᱟᱹᱴᱤᱡ ᱟᱹᱜᱩᱭ ᱢᱮᱥᱮ ᱫᱟᱫᱟ᱾ ᱢᱮᱱᱟᱜ ᱜᱮᱭᱟ᱾ ᱵᱟᱝ, ᱩᱫᱩᱜ ᱟᱹᱧ ᱥᱮ, ᱵᱟᱝᱠᱷᱟᱱ ᱢᱮᱱᱟ ᱯᱟᱥᱮ ᱟᱯᱮ ᱯᱮ ᱵᱮᱱᱟᱣ ᱟᱠᱟᱫ᱾ ᱥᱟᱶᱛᱟ ᱮᱵᱷᱮᱱ ᱯᱟᱥᱮ ᱱᱚᱣᱟ ᱦᱚᱸᱛᱚ ᱞᱟᱹᱭ ᱫᱟᱲᱮᱭᱟᱜᱼᱟ ᱡᱮ ᱟᱯᱮ ᱯᱮ ᱵᱮᱱᱟᱣ ᱟᱠᱟᱫ ᱱᱚᱣᱟ᱾ ᱟᱪᱪᱷᱟ, ᱛᱟᱭᱚᱢ ᱥᱮᱱ ᱡᱩᱫᱤ ᱚᱱᱠᱟ ᱯᱷᱞᱮᱥ ᱢᱮᱱᱟᱜ ᱛᱟᱵᱚᱱ ᱠᱷᱟᱱ, ᱯᱷᱞᱮᱥ ᱠᱩᱞᱤᱭᱮ ᱵᱮᱱ, ᱟᱡ ᱡᱟᱦᱟᱸ ᱡᱟᱦᱟᱸ ᱠᱚᱭ ᱚᱞ ᱟᱠᱟᱫᱼᱟ, ᱡᱟᱦᱟᱸ ᱠᱚ ᱢᱮᱱᱟᱜ ᱛᱟᱭᱟ, ᱚᱱᱟ ᱠᱚ ᱟᱭᱟᱜ ᱠᱟᱱᱟ ᱥᱮ ᱵᱟᱝ ᱠᱟᱱᱟ? ᱦᱳᱭ᱾ ᱴᱷᱤᱠ᱾ ᱟᱪᱪᱷᱟ, ᱢᱚᱫᱚᱱ ᱫᱟ, ᱵᱚᱸᱜᱟ ᱫᱚ ᱚᱠᱚᱭᱮ ᱪᱟᱞᱟᱜ ᱵᱤᱱᱟ? ᱦᱮᱸ? ᱵᱚᱸᱜᱟ ᱫᱚ ᱚᱠᱚᱭ ᱪᱟᱞᱟᱜ ᱵᱤᱱᱟ ᱥᱮ ᱟᱡ ᱟᱡ ᱛᱮᱠᱚ ᱦᱮᱡ ᱮᱱᱟ ᱵᱤᱱ? ᱟᱡ ᱟᱡ ᱛᱮᱜᱮ᱾ ᱟᱡ ᱟᱡ ᱛᱮᱠᱚ ᱦᱮᱡ ᱮᱱᱟ? ᱟᱹᱞᱤᱧ ᱫᱚ ᱢᱤᱫ ᱢᱮᱱᱠᱷᱟᱱ ᱟᱞᱮ ᱛᱚ ᱵᱟᱞᱮ ᱧᱟᱢᱮᱫ ᱠᱚᱣᱟ᱾ ᱚᱦᱚᱸ᱾ ᱡᱚᱛᱚ ᱦᱚᱲ ᱜᱮ ᱵᱚᱸᱜᱟ ᱫᱟᱲᱮ ᱠᱚ ᱧᱟᱢᱟ᱾ ᱵᱟᱠᱚ ᱧᱟᱢᱟ? ᱵᱮᱱᱟᱨ ᱵᱚᱸᱜᱟ ᱫᱟᱲᱮ ᱜᱮᱛᱚ ᱞᱮ ᱠᱷᱚᱡᱚᱜ ᱠᱟᱱᱟ ᱡᱮ ᱵᱚᱸᱜᱟ ᱫᱟᱲᱮ ᱩᱫᱩᱜ ᱵᱤᱱ, ᱟᱹᱵᱤᱱ ᱵᱤᱱ ᱧᱟᱢ ᱠᱟᱜ ᱠᱷᱟᱱ ᱩᱫᱩᱜ ᱵᱤᱱ ᱫᱮ᱾ ᱟᱪᱪᱷᱟ, ᱱᱚᱣᱟ ᱢᱟᱢ ᱞᱟᱹᱭ ᱠᱮᱫᱟ ᱵᱚᱸᱜᱟ ᱫᱟᱲᱮ, ᱢᱮᱱᱠᱷᱟᱱ ᱱᱤᱛᱚᱜ ᱟᱢ ᱴᱷᱮᱱ ᱢᱟ ᱟᱞᱮ ᱞᱮ ᱧᱮᱞ ᱧᱟᱢ ᱮᱫᱟ ᱥᱟᱱᱟᱢ ᱜᱮ ᱮᱲᱮ᱾ ᱚᱱᱟ ᱮᱲᱮ ᱫᱚ ᱢᱤᱫ ᱫᱤᱱ ᱦᱚᱭᱛᱳ ᱦᱩᱭ ᱫᱟᱲᱮᱭᱟᱜ ᱛᱟᱵᱚᱣᱟ, ᱮᱲᱮ ᱥᱮ ᱥᱟᱹᱨᱤ, ᱛᱟᱭ ᱛᱚ ᱯᱨᱚᱢᱟᱱᱚᱜ ᱜᱮᱭᱟ᱾ ᱦᱚᱸᱜᱼᱚᱭ ᱛᱚ ᱛᱮᱦᱮᱧ ᱜᱮ ᱯᱨᱚᱢᱟᱱ ᱮᱱᱟ ᱡᱮ ᱥᱟᱱᱟᱢᱟᱜ ᱜᱮ ᱮᱲᱮ᱾ ᱠᱮᱢᱨᱟ ᱯᱟᱨᱥᱮᱱ ᱱᱚᱣᱟ ᱦᱮᱱᱰᱮᱞ ᱢᱮ, ᱡᱟᱛᱮ ᱧᱮᱞ ᱧᱟᱢᱚᱜ ᱢᱟ᱾ ᱥᱟᱶᱛᱟ ᱮᱵᱷᱮᱱ ᱢᱚᱫᱚᱱ ᱥᱟᱢᱟᱝ ᱨᱮ ᱟᱭᱟᱜ ᱵᱮᱱᱟᱨ ᱟᱞᱮ ᱞᱮ ᱞᱟᱲᱟᱭᱮᱫᱟ, ᱡᱟᱦᱟᱸ ᱵᱮᱱᱟᱨ ᱮ ᱪᱷᱟᱯᱟ ᱦᱚᱪᱚ ᱟᱠᱟᱫᱼᱟ᱾ ᱳᱠᱮ, ᱳᱠᱮ᱾ ᱵᱟᱭ ᱯᱨᱩᱯᱷ ᱡᱮ ᱟᱞᱮ ᱡᱟᱦᱟᱱᱟᱜ ᱜᱮ ᱟᱞᱮ ᱴᱷᱮᱱ ᱰᱚᱠᱩᱢᱮᱱᱴᱥ ᱢᱮᱱᱟᱜᱼᱟ ᱤᱫᱤ ᱠᱟᱛᱮ ᱪᱮᱫ ᱦᱚᱸ ᱵᱟᱞᱮ ᱠᱟᱨᱥᱟᱡᱤ ᱟᱠᱟᱫᱼᱟ, ᱱᱚᱣᱟ ᱫᱚ ᱟᱭᱟᱜ ᱪᱷᱟᱯᱟ᱾ ᱠᱞᱤᱭᱟᱨ ᱧᱮᱞᱚᱜ ᱠᱟᱱᱟ ᱵᱷᱤᱰᱤᱭᱳ? ᱳᱠᱮ, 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 ᱠᱮᱢᱮᱨᱟ ᱱᱟᱥᱮᱱᱟᱜ ᱛᱷᱚᱲᱟ ᱯᱟᱹᱪ ᱢᱮ ᱦᱟᱞᱠᱟ᱾ ᱢᱚᱫᱚᱱ ᱦᱮᱢᱵᱨᱚᱢᱟᱜ ᱯᱷᱳᱴᱳ ᱚᱱᱟ ᱢᱮᱱᱟᱜᱼᱟ, ᱚᱱᱟ ᱪᱮᱛᱟᱱ ᱨᱮ ᱢᱮᱱᱟᱜᱼᱟ᱾ ᱳᱠᱮ, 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 ᱳᱠᱮ᱾ ᱧᱮᱞ ᱧᱟᱢᱚᱜ ᱠᱟᱱ ᱜᱮᱭᱟ ᱯᱟᱪᱮ? ᱴᱷᱤᱠ᱾ ᱱᱚᱰᱮ ᱱᱩᱭ ᱧᱮᱞ ᱢᱮ, ᱚᱱᱟ ᱥᱟᱶ ᱥᱟᱶᱛᱮ ᱯᱷᱳᱴᱳ ᱢᱟᱭ ᱮᱢ ᱠᱟᱜ ᱜᱮᱭᱟ᱾ ᱱᱚᱰᱮ ᱵᱟᱢᱟ ᱠᱷᱮᱯᱟ, ᱠᱟᱞᱤ ᱢᱟ, ᱵᱚᱠᱟ ᱠᱟᱞᱤᱫᱟᱥ, ᱜᱳᱛᱚᱢ ᱵᱩᱫᱽᱫᱷᱚ, ᱵᱩᱡᱷᱟᱹᱣ ᱢᱮ ᱛᱤᱱ ᱢᱟᱨᱟᱝ ᱯᱟᱠᱷᱟᱱᱰᱤ ᱦᱚᱲ᱾ ᱰᱚᱠᱴᱚᱨ ᱵᱤᱫᱷᱟᱱ ᱪᱚᱱᱫᱨᱚ ᱰᱚᱠᱴᱚᱨ ᱵᱤᱫᱷᱟᱱ ᱪᱚᱱᱫᱨᱚ ᱨᱟᱭ, ᱢᱚᱦᱟᱛᱢᱟ ᱯᱚᱨᱮ ᱞᱟᱹᱭ ᱠᱟᱜᱼᱟ ᱵᱮᱠᱮᱴ ᱨᱮ, ᱡᱟᱦᱮᱨ ᱟᱭᱳ ᱢᱟᱨᱟᱝ ᱵᱩᱨᱩ, ᱢᱚᱦᱟᱠᱚᱨᱚᱱ ᱢᱚᱦᱟᱫᱟᱱᱮ ᱞᱟᱹᱭ ᱦᱚᱪᱚ ᱟᱠᱟᱫ ᱠᱤᱱᱟ᱾ ᱥᱟᱹᱫᱷᱩ ᱨᱟᱢᱪᱟᱸᱫᱽ ᱢᱩᱨᱢᱩ ᱥᱟᱫᱷᱚᱠ ᱮ ᱞᱟᱹᱭ ᱠᱟᱫᱮᱭᱟ, ᱠᱳᱱᱳ ᱴᱷᱟᱠᱩᱨ ᱱᱤᱭᱮ ᱥᱟᱫᱷᱚᱠ ᱦᱚᱭᱮᱪᱷᱤᱞᱮᱱ ᱢᱚᱦᱟᱫᱟᱱ ᱯᱚᱨᱵᱚ᱾ ᱤᱱᱟᱹ ᱛᱟᱭᱚᱢ ᱵᱟᱵᱟ ᱛᱤᱞᱠᱟ ᱢᱟᱹᱡᱷᱤ 1784 ᱤᱝᱨᱮᱡᱽ ᱥᱟᱛᱷᱮ ᱞᱚᱲᱟᱭ ᱱᱮᱛᱟ, ᱫᱟᱱ ᱫᱷᱮᱱ ᱵᱚᱨᱫᱟᱱ ᱢᱚᱱ ᱯᱨᱟᱱ, ᱫᱟᱱ ᱫᱷᱮᱱ ᱞᱮᱭᱟᱭ ᱪᱮᱞᱮ ᱱᱩᱭ ᱟᱵᱚ ᱛᱤᱞᱠᱟᱹ ᱢᱟᱹᱡᱷᱤ᱾ ᱛᱤᱞᱠᱟᱹ ᱢᱟᱹᱡᱷᱤ᱾ ᱪᱤᱱᱛᱟᱹᱭ ᱢᱮ ᱱᱤᱱ ᱢᱟᱨᱟᱝ ᱠᱟᱛᱷᱟ᱾ ᱤᱱᱟᱹ ᱛᱟᱭᱚᱢ ᱱᱚᱰᱮ ᱚᱞ ᱠᱟᱫᱟ ᱵᱚᱨᱫᱟᱱ᱾ ᱵᱚᱨᱫᱟᱱ ᱟᱨᱦᱚᱸ ᱚᱱᱟ ᱚᱞ ᱠᱟᱫᱟ, ᱵᱚᱨᱫᱟᱱᱮ ᱧᱟᱢ ᱞᱮᱫᱟ᱾ ᱴᱷᱤᱠ ᱜᱮᱭᱟ, ᱫᱟᱱ ᱠᱟᱫᱟᱭ, ᱦᱳᱭ ᱜᱮᱭᱟ, ᱢᱟᱱᱟᱜᱼᱟ, ᱠᱤᱱᱛᱩ ᱵᱚᱨᱫᱟᱱ ᱱᱚᱣᱟ ᱫᱚ ᱟᱨ ᱪᱮᱫ ᱞᱮᱠᱟᱱ ᱠᱟᱛᱷᱟ? ᱫᱷᱮᱭᱟᱱ᱾ ᱟᱪᱪᱷᱟ, ᱪᱚᱞᱚ ᱚᱱᱛᱮ ᱟᱨ ᱱᱟᱥᱮᱭᱟᱜ ᱚᱱᱛᱮ ᱚᱞ ᱧᱚᱜ ᱢᱮ ᱱᱟᱥᱮᱭᱟᱜ᱾ ᱛᱩᱞ ᱢᱮ, ᱛᱩᱞ ᱢᱮ, ᱦᱮᱸ, ᱛᱩᱞ ᱢᱮ᱾ ᱤᱱᱟᱹ ᱛᱟᱭᱚᱢ ᱢᱮᱱᱟᱜ ᱠᱟᱜᱼᱟ ᱵᱤᱨ ᱥᱤᱫᱩ, ᱵᱤᱨ ᱠᱟᱹᱱᱦᱩ ᱢᱩᱨᱢᱩ, ᱯᱨᱤᱛᱷᱤᱵᱤᱨ ᱠᱮ ᱪᱷᱤᱞᱳ, ᱠᱟᱨ ᱫᱟᱱᱮ ᱥᱟᱦᱤᱛᱛᱚ ᱵᱤᱨ ᱪᱷᱤᱞᱳ᱾ ᱢᱟᱱᱮ ᱛᱤᱱ ᱢᱟᱨᱟᱝ ᱯᱟᱠᱷᱟᱱᱰᱤ, ᱛᱤᱱ ᱢᱟᱨᱟᱝ ᱟᱸᱫᱷᱟ ᱯᱟᱹᱛᱭᱟᱹᱣ, ᱛᱤᱱ ᱢᱟᱨᱟᱝ ᱴᱷᱟᱠ ᱦᱚᱲᱮ ᱛᱟᱦᱮᱸ ᱞᱮᱱᱠᱷᱟᱱ ᱱᱚᱣᱟ ᱞᱟᱹᱭᱤᱱᱮ ᱚᱞ ᱫᱟᱲᱮᱭᱟᱜᱼᱟ᱾ ᱵᱤᱨ ᱥᱟᱫᱷᱩ ᱠᱟᱹᱱᱦᱩ, ᱵᱤᱨ ᱠᱟᱹᱱᱦᱩ ᱢᱩᱨᱢᱩ, ᱵᱤᱨ ᱥᱤᱫᱩ, ᱵᱤᱨ ᱠᱟᱹᱱᱦᱩ ᱢᱩᱨᱢᱩ, ᱱᱩᱠᱩ ᱦᱩᱞᱜᱟᱹᱨᱤᱭᱟᱹ ᱵᱤᱨ ᱵᱟᱱᱴᱟ ᱠᱤᱱ ᱛᱟᱦᱮᱸ ᱞᱮᱱᱟ, ᱯᱷᱟᱭᱴᱟᱨ ᱠᱤᱱ ᱛᱟᱦᱮᱸ ᱞᱮᱱᱟ᱾ ᱱᱩᱠᱤᱱ ᱛᱤᱥ ᱦᱚᱸ ᱥᱟᱦᱤᱛᱛᱚ ᱵᱤᱨ ᱫᱚ ᱵᱟᱹᱠᱤᱱ ᱛᱟᱦᱮᱸ ᱞᱮᱱᱟ, ᱥᱟᱦᱤᱛᱛᱚ ᱪᱚᱨᱪᱟ ᱫᱚ ᱵᱟᱹᱠᱤᱱ ᱛᱟᱦᱮᱸ ᱞᱮᱱᱟ᱾ ᱫᱤᱥᱚᱢ ᱵᱟᱧᱪᱟᱣ ᱤᱝᱨᱮᱡᱽ ᱱᱚᱣᱟ ᱵᱷᱟᱨᱚᱛ ᱠᱚ ᱡᱟᱦᱟᱸ ᱠᱚ ᱠᱚᱵᱡᱟ ᱠᱟᱜ, ᱜᱚᱵᱚᱞ ᱠᱟᱜ ᱛᱟᱦᱮᱸ ᱠᱚ, ᱱᱚᱰᱮ ᱠᱷᱚᱱ ᱞᱟᱜᱟ ᱨᱮᱱᱟᱜ ᱞᱟᱹᱲᱦᱟᱹᱭ, ᱯᱷᱩᱨᱜᱟᱹᱞ ᱧᱟᱢ ᱨᱮᱱᱟᱜ ᱞᱟᱹᱲᱦᱟᱹᱭ, ᱟᱨ ᱯᱩᱭᱞᱩ ᱱᱚᱝᱠᱟᱱᱟᱜ ᱞᱟᱹᱲᱦᱟᱹᱭ ᱛᱟᱦᱮᱸ ᱞᱮᱱᱟ ᱡᱟᱦᱟᱸ ᱫᱚ ᱵᱷᱟᱨᱚᱛ ᱨᱮᱱᱟᱜ ᱥᱚᱛᱚᱱᱛᱨᱚ ᱥᱚᱥᱚᱥᱛᱨᱚ ᱥᱚᱝᱜᱨᱟᱢ, ᱥᱚᱥᱚᱥᱛᱨᱚ ᱥᱚᱝᱜᱨᱟᱢ ᱵᱷᱟᱨᱚᱛ ᱨᱮᱱᱟᱜ ᱯᱷᱩᱨᱜᱟᱹᱞ ᱞᱟᱹᱜᱤᱫ ᱛᱮ ᱱᱩᱠᱤᱱᱟᱜ ᱟᱹᱰᱤ ᱢᱟᱨᱟᱝ ᱚᱵᱚᱫᱟᱱ ᱛᱟᱦᱮᱸ ᱞᱮᱱᱟ᱾ ᱞᱟᱹᱭ ᱫᱚ ᱵᱤᱨ ᱵᱟᱱᱴᱟ ᱦᱩᱞᱜᱟᱹᱨᱤᱭᱟᱹ ᱠᱤᱱ ᱛᱟᱦᱮᱸ ᱞᱮᱱᱟ ᱱᱩᱠᱤᱱ᱾ ᱵᱟᱲᱟᱭᱟᱢ ᱱᱚᱣᱟ ᱢᱚᱫᱚᱱ ᱫᱟ? ᱢᱟᱪᱮᱫ ᱠᱟᱱᱟᱢ, ᱪᱮᱫ ᱮᱢ ᱚᱞ ᱟᱠᱟᱫ ᱱᱚᱣᱟ? ᱪᱮᱫᱟᱜ? ᱠᱮᱢᱮᱨᱟ ᱯᱟᱨᱥᱚᱱ ᱢᱚᱫᱚᱱ, ᱪᱮᱫᱟᱜ? ᱢᱚᱫᱚᱱ ᱥᱮ ᱟᱨᱦᱚᱸ ᱩᱫᱩᱜ ᱢᱮ᱾ ᱪᱮᱫᱟᱜ ᱟᱢᱟᱜ ᱠᱩᱠᱞᱤ ᱛᱮᱞᱟ ᱢᱟ ᱵᱟᱢ ᱮᱢ ᱫᱟᱲᱮᱭᱟᱜᱼᱟ ᱢᱤᱫᱴᱮᱱ ᱦᱚᱸ, ᱟᱨᱦᱚᱸᱢ ᱪᱮᱫᱟᱜᱚᱜ ᱠᱟᱱᱟ? ᱦᱟᱯᱮ, ᱱᱚᱰᱮ ᱵᱤᱫᱩ ᱠᱚᱝᱠᱟ, ᱵᱤᱫᱩ ᱠᱩᱝᱠᱤ ᱢᱚᱦᱟ ᱩᱯᱚᱱᱟᱥ ᱚᱠᱚᱭᱴᱟᱜ ᱞᱟᱹᱭᱟᱫ ᱢᱮᱭᱟ? ᱵᱤᱫᱩ ᱠᱚᱝᱠᱟ ᱪᱷᱟᱸᱫᱟ ᱜᱚᱢᱠᱮ᱾ যে কোনো সমস্যার রোগ সমাধান করা হয়, যে কোনো মানে ᱚᱠᱟᱴᱟᱜ ᱨᱳᱜᱽ ᱮᱢ ᱫᱟᱲᱮᱭᱟᱜᱼᱟ? ᱦᱮᱸ? ᱚᱠᱟᱴᱟᱜ ᱨᱳᱜᱽ ᱮᱢ ᱫᱟᱲᱮᱭᱟᱜᱼᱟ? ᱤᱧ ᱡᱮᱢᱚᱱ ᱱᱚᱜᱼᱚᱭ ᱤᱧ ᱴᱷᱮᱱ ᱠᱚ ᱦᱤᱡᱩᱜ ᱠᱟᱱᱟ ᱯᱮᱨᱟᱞᱟᱭᱥᱤᱥ ᱯᱮᱥᱮᱱᱴ ᱠᱚ᱾ ᱯᱮᱨᱟᱞᱟᱭᱥᱤᱥ ᱯᱮᱥᱮᱱᱴ ᱠᱚ? ᱦᱮᱸ᱾ ᱱᱤᱭᱟᱹ ᱪᱮᱫ ᱮᱢ ᱴᱷᱤᱠᱮᱫ ᱠᱚᱣᱟ? ᱦᱮᱸ? ᱪᱮᱫ ᱮᱢ ᱴᱷᱤᱠᱮᱫ ᱠᱚᱣᱟ? ᱪᱮᱫ ᱤᱧ ᱴᱷᱤᱠᱮᱫ ᱠᱚᱣᱟ? ᱱᱟᱥᱮᱱᱟᱜ ᱨᱟᱱ ᱮᱢᱟ ᱠᱚ᱾ ᱪᱮᱫ ᱨᱟᱱᱮᱢ ᱮᱢᱟ ᱠᱚ ᱠᱟᱱᱟ? ᱚᱱᱟ ᱪᱚᱴ ᱪᱟᱸᱫᱳ ᱠᱚ ᱵᱟᱲᱟᱭᱟ᱾ ᱪᱚᱴ ᱪᱟᱸᱫᱳᱭ ᱵᱟᱲᱟᱭᱟ? ᱟᱢ ᱴᱷᱮᱱ ᱚᱱᱮ ᱡᱮ ᱨᱟᱱᱮᱢ ᱮᱢᱟ ᱠᱚ ᱠᱟᱱᱟ, ᱰᱨᱟᱜᱽ ᱞᱟᱭᱥᱮᱱᱥ ᱟᱢ ᱴᱷᱮᱱ ᱢᱮᱱᱟᱜᱼᱟ? ᱵᱟᱝ, ᱤᱧ ᱫᱚ ᱵᱟᱹᱱᱩᱜ ᱟᱱᱟᱝ᱾ ᱟᱪᱪᱷᱟ, ᱰᱚᱠᱴᱚᱨ ᱞᱟᱭᱥᱮᱱᱥ ᱢᱮᱱᱟᱜᱼᱟ? ᱰᱚᱠᱴᱚᱨ ᱞᱟᱭᱥᱮᱱᱥ ᱵᱟᱝ᱾ ᱵᱟᱹᱱᱩᱜ ᱟᱱᱟᱝ? ᱚᱦᱚᱸ᱾ ᱟᱢᱮᱢ ᱵᱟᱲᱟᱭᱟ ᱱᱚᱣᱟ ᱠᱟᱛᱷᱟ ᱞᱟᱹᱭ ᱠᱷᱟᱹᱛᱤᱨ ᱛᱮ ᱟᱢ ᱡᱮᱞᱮᱢ ᱵᱚᱞᱚᱜ? ᱦᱮᱸ, ᱵᱚᱞᱚᱜ ᱨᱮᱦᱚᱸᱧ ᱵᱚᱞᱚᱱᱤᱧ᱾ ᱛᱤᱱ ᱫᱤᱱᱮᱢ ᱠᱷᱟᱴᱟᱣᱤᱧᱟ? ᱟᱹᱰᱤ ᱦᱚᱲ ᱠᱚ ᱠᱚᱢᱮᱱᱴ ᱮᱫᱼᱟ, ᱱᱩᱭ ᱫᱚ ᱡᱮᱞᱮ ᱯᱮ ᱢᱮᱱᱛᱮ᱾ ᱟᱹᱰᱤ ᱦᱚᱲ ᱠᱚ ᱠᱚᱢᱮᱱᱴ ᱮᱫᱼᱟ, ᱱᱩᱭ ᱟᱹᱰᱤ ᱜᱟᱱ ᱦᱚᱲᱮ ᱫᱷᱳᱠᱟᱣ ᱟᱠᱟᱫ ᱠᱚᱣᱟ, ᱥᱟᱶᱛᱮ ᱟᱵᱚᱨᱮᱱ ᱵᱤᱨ ᱵᱟᱱᱴᱟ ᱠᱚᱭ ᱚᱯᱚᱢᱟᱱ ᱟᱠᱟᱫ ᱠᱚᱣᱟ᱾ ᱞᱟᱡᱟᱣ ᱵᱟᱢ ᱵᱩᱡᱷᱟᱹᱣ ᱫᱟ? ᱟᱨ ᱥᱟᱹᱨᱤ ᱫᱷᱚᱨᱚᱢ ᱨᱮᱱᱟᱜ ᱥᱟᱱᱛᱟᱲ ᱦᱩᱭ ᱠᱟᱛᱮ, ᱱᱤᱱ ᱢᱟᱨᱟᱝ ᱢᱤᱫᱴᱮᱱ ᱢᱟᱪᱮᱫ ᱦᱩᱭ ᱠᱟᱛᱮ, ᱥᱟᱶᱛᱟ ᱨᱮᱱ ᱱᱤᱱ ᱢᱟᱨᱟᱝ ᱢᱤᱫᱴᱮᱱ ᱦᱚᱲ ᱦᱩᱭ ᱠᱟᱛᱮ, ᱡᱟᱦᱟᱸᱭ ᱢᱟᱪᱮᱫᱟᱜ ᱠᱟᱹᱢᱤ ᱛᱟᱦᱮᱸ ᱞᱮᱱᱟ, ᱦᱟᱯᱮᱱ ᱫᱤᱱ ᱨᱮᱱ ᱜᱤᱫᱽᱨᱟᱹ ᱛᱤᱞ ᱫᱟᱲᱮ ᱥᱟᱶᱛᱮ ᱚᱞᱚᱜ ᱯᱟᱲᱦᱟᱜ ᱟᱹᱠᱤᱞ ᱜᱮᱭᱟᱱ ᱮᱢ ᱠᱟᱛᱮ ᱢᱟᱹᱱᱢᱤ ᱞᱮᱠᱟ ᱢᱟᱹᱱᱢᱤ ᱵᱮᱱᱟᱣ ᱨᱤᱱᱤᱡ ᱠᱟᱹᱨᱤᱜᱚᱞ ᱮᱢ ᱛᱟᱦᱮᱸ ᱞᱮᱱᱟ᱾ ᱟᱫᱚ ᱠᱟᱹᱨᱤᱜᱚᱞ ᱫᱚ ᱟᱨ ᱟᱢ ᱱᱚᱝᱠᱟᱱᱟᱜ ᱟᱸᱫᱷᱟ ᱯᱟᱹᱛᱭᱟᱹᱣ ᱠᱟᱛᱷᱟ ᱢᱮᱱ ᱠᱟᱛᱮ ᱩᱱᱠᱩ ᱡᱟᱦᱟᱸᱭ ᱦᱟᱯᱮᱱ ᱫᱤᱱ ᱨᱮᱱ ᱜᱤᱫᱽᱨᱟᱹ ᱠᱟᱹᱨᱤᱜᱚᱞ ᱵᱮᱱᱟᱣ ᱨᱮᱱᱟᱜ ᱡᱟᱦᱟᱸ ᱫᱟᱭᱵᱷᱟᱨ ᱟᱺᱜᱤᱵᱷᱟᱨ ᱟᱢᱟᱜ ᱛᱟᱦᱮᱸ ᱞᱮᱱᱟ, ᱚᱱᱟ ᱵᱟᱝ ᱠᱟᱹᱢᱤ ᱠᱟᱛᱮ ᱫᱤᱥᱚᱢ ᱨᱮᱱ ᱦᱚᱲ ᱟᱵᱚ ᱥᱟᱱᱛᱟᱲ ᱦᱩᱭ ᱠᱟᱛᱮ ᱥᱟᱱᱛᱟᱲᱮᱢ ᱴᱷᱮᱠᱮᱫ ᱠᱚ, ᱱᱟᱥᱮ ᱞᱟᱡᱟᱣ ᱵᱟᱹᱱᱩᱜᱼᱟ ᱫᱟᱫᱟ? ᱮ ᱛᱚ ᱥᱟᱱᱛᱟᱲ ᱦᱚᱲ ᱚᱠᱚᱭ ᱠᱟᱱᱟ ᱵᱚᱱ, ᱚᱱᱟ ᱫᱚ ᱪᱚᱴ ᱪᱟᱸᱫᱳ ᱜᱮ ᱵᱤᱪᱟᱹᱨ ᱛᱟᱵᱚᱱ᱾ ᱩᱱᱤ ᱪᱚᱴ ᱪᱟᱸᱫᱳ ᱵᱟᱹᱜᱤᱭᱟᱢ, ᱟᱢᱟᱜ ᱵᱤᱪᱟᱹᱨ ᱢᱮ, ᱟᱢ ᱪᱮᱫ ᱮᱢ ᱠᱟᱹᱢᱤ ᱟᱠᱟᱫ, ᱪᱮᱫᱟᱜ ᱱᱚᱝᱠᱟᱱᱟᱜ ᱢᱤᱫᱴᱮᱱ ᱠᱮᱢᱨᱟ ᱯᱟᱨᱥᱚᱱ ᱵᱟᱱᱟ ᱦᱚᱲ ᱠᱤᱱ ᱧᱮᱞᱚᱜ ᱢᱟ᱾ ᱱᱚᱰᱮ ᱢᱟᱥᱮ ᱚᱱᱛᱮ ᱚᱨ ᱢᱮᱥᱮ ᱱᱟᱥᱮᱭᱟᱜ, ᱟᱨ ᱱᱟᱥᱮᱭᱟᱜ ᱢᱮᱱᱟᱜᱼᱟ᱾ ᱟᱨ ᱱᱟᱥᱮᱭᱟᱜ ᱢᱮᱱᱟᱜᱼᱟ᱾ ᱪᱚᱴ ᱪᱟᱸᱫᱳ, ᱱᱚᱣᱟ ᱫᱚ ᱪᱚᱴ ᱪᱟᱸᱫᱳ ᱵᱟᱭ ᱮᱢ ᱠᱟᱜ ᱢᱮ, ᱪᱚᱴ ᱪᱟᱸᱫᱳ ᱵᱟᱭ ᱪᱷᱟᱯᱟᱣ ᱟᱠᱟᱫ ᱱᱚᱣᱟ ᱫᱚ᱾ ᱱᱚᱜᱼᱚᱭ ᱡᱮᱢ ᱪᱷᱟᱯᱟᱣ ᱟᱠᱟᱫ, ᱦᱮᱸ᱾ ᱱᱚᱣᱟ ᱪᱷᱟᱯᱟᱣ ᱨᱮᱱᱟᱜ ᱟᱢ ᱪᱤᱠᱟᱹᱛᱮ, ᱚᱠᱚᱭ ᱟᱹᱭᱫᱟᱹᱨ ᱮᱢᱟᱜ ᱢᱮᱭᱟ? ᱦᱮᱸ? ᱚᱠᱚᱭ ᱟᱹᱭᱫᱟᱹᱨ ᱮᱢᱟᱜ ᱢᱮᱭᱟ? ᱤᱧ ᱡᱮ ᱜᱚᱴᱟᱧ ᱫᱟᱹᱲ ᱟᱠᱟᱫ ᱛᱟᱵᱚ ᱵᱟᱵᱟ᱾ ᱚᱱᱟ ᱫᱟᱹᱲ ᱢᱮ, ᱚᱴᱟᱝᱚᱜ ᱢᱮ, ᱱᱳ ᱯᱨᱚᱵᱞᱮᱢ᱾ ᱟᱢ ᱡᱮ ᱪᱷᱟᱯᱟᱣ ᱠᱟᱛᱮ ᱫᱤᱥᱚᱢ ᱨᱮᱢ ᱮᱰᱵᱷᱟᱨᱴᱟᱭᱤᱡᱢᱮᱱᱴ ᱮᱢ ᱱᱚᱣᱟ, ᱵᱟᱲᱟᱭᱟᱢ ᱱᱚᱣᱟ? ᱪᱮᱫᱟᱜ ᱵᱟᱹᱧ ᱵᱟᱲᱟᱭᱟ? ᱵᱞᱮᱠ ᱢᱮᱡᱤᱠ ᱨᱮᱢᱮᱰᱤ ᱮᱠᱴ᱾ ᱱᱩᱭ ᱡᱟᱦᱟᱸ ᱵᱷᱮᱥ ᱵᱷᱩᱥᱟ ᱨᱮ ᱢᱮᱱᱟᱭᱟ, ᱫᱮᱴ is black magic. ᱟᱨ ᱱᱩᱭ ᱵᱟᱭ ᱵᱟᱲᱟᱭᱟ ᱵᱷᱟᱨᱚᱛ ᱫᱤᱥᱚᱢ ᱨᱮᱱᱟᱜ ᱟᱨᱴᱤᱠᱮᱞ 54 ᱠᱮ ᱛᱟᱦᱟᱛ ᱡᱮᱞᱟᱨ ᱡᱚᱨᱤᱢᱟᱱᱟ ᱵᱟᱱᱟᱨ ᱦᱩᱭᱩᱜᱼᱟ, ᱵᱟᱲᱟᱭᱟ? ᱵᱞᱮᱠ ᱢᱮᱡᱤᱠ ᱨᱮᱢᱮᱰᱤ ᱮᱠᱴ ᱠᱮ ᱛᱟᱦᱟᱛ᱾ ᱟᱪᱪᱷᱟ᱾ ᱡᱟᱦᱟᱸ ᱵᱷᱮᱥ ᱵᱷᱩᱥᱟ ᱨᱮ ᱟᱢ ᱢᱮᱱᱟᱢᱟ, ᱡᱟᱦᱟᱸ ᱞᱮᱠᱟ ᱦᱚᱲᱮᱢ ᱴᱷᱟᱠᱮᱫ ᱠᱚᱣᱟ, ᱟᱸᱫᱷᱟ ᱯᱟᱹᱛᱭᱟᱹᱣ, ᱮᱲᱮ ᱠᱟᱛᱷᱟ ᱞᱟᱹᱭ ᱠᱟᱛᱮ᱾ ᱦᱚᱭᱛᱳ ᱦᱩᱭᱩᱜ ᱛᱤᱧᱟ᱾ ᱢᱮᱱᱠᱷᱟᱱ ᱱᱤᱛᱚᱜ ᱵᱞᱮᱠ ᱢᱮᱡᱤᱠ ᱦᱚᱸᱛᱚ ᱵᱟᱞᱮ ᱫᱤᱥᱟᱹ᱾ ᱟᱨ ᱵᱞᱮᱠ ᱢᱮᱡᱤᱠ ᱡᱩᱫᱤ ᱥᱟᱹᱨᱤ ᱜᱮ ᱟᱢᱮᱢ ᱵᱟᱲᱟᱭ ᱠᱮᱭᱟ, ᱛᱟᱦᱞᱮ ᱵᱞᱮᱠ ᱢᱮᱡᱤᱠ ᱚᱠᱟ ᱵᱟᱢ ᱚᱴᱟᱝ ᱫᱟᱲᱮᱭᱟᱫᱤᱧᱟ, ᱵᱟᱢ ᱪᱤᱱᱦᱟᱹ ᱦᱚᱪᱚ ᱫᱟᱲᱮᱭᱟᱫᱤᱧᱟ, ᱚᱱᱟ ᱫᱚ ᱵᱟᱢ ᱜᱚᱡ ᱫᱟᱲᱮᱭᱟᱫᱤᱧᱟ ᱵᱞᱮᱠ ᱢᱮᱡᱤᱠ ᱛᱮ᱾ ᱤᱧᱮᱢ ᱢᱮᱱ ᱮᱫᱟ ᱨᱩᱢ ᱦᱚᱪᱚ ᱯᱮᱭᱟ ᱞᱮ᱾ ᱛᱚ ᱢᱟ ᱨᱩᱢ ᱦᱚᱪᱚᱧ ᱢᱮ᱾ ᱟᱪᱪᱷᱟ ᱴᱷᱤᱠ ᱟᱪᱷᱮ, ᱢᱩᱪᱟᱹᱫ ᱫᱷᱟᱣ ᱵᱚᱱ ᱧᱮᱞᱟ ᱥᱟᱶᱛᱟ ᱮᱵᱷᱮᱱ ᱡᱮ ᱱᱩᱭ ᱤᱧᱮ ᱨᱩᱢ ᱦᱚᱪᱚᱧᱟ᱾ ᱟᱨ ᱵᱟᱲᱟᱭ ᱵᱚ ᱨᱩᱢ ᱫᱚ ᱯᱟᱪᱮᱫ ᱪᱚ ᱠᱮᱢᱤᱠᱮᱞ ᱛᱮᱦᱚᱸ ᱨᱩᱢ ᱦᱚᱪᱚ ᱫᱟᱲᱮᱭᱟᱹᱧᱟ, ᱥᱮ ᱤᱧᱟᱹᱜ ᱵᱨᱮᱱ ᱡᱟᱦᱟᱸ ᱞᱮᱠᱟᱛᱮ ᱤᱯᱷᱮᱠᱴ ᱫᱟᱲᱮᱭᱟᱜᱼᱟᱭ, ᱤᱧᱟᱹᱜ ᱦᱚᱲᱢᱚ ᱤᱯᱷᱮᱠᱴ ᱫᱟᱲᱮᱭᱟᱜᱼᱟ, ᱤᱧᱟᱹᱜ ᱱᱤᱭᱩᱨᱳ ᱥᱤᱥᱴᱮᱢ ᱮ ᱤᱯᱷᱮᱠᱴ ᱫᱟᱲᱮᱭᱟᱜᱼᱟ᱾ ᱥᱟᱶᱛᱟ ᱮᱵᱷᱮᱱ, ᱤᱧ ᱞᱟᱥᱴ ᱴᱟᱭᱤᱢ ᱮᱢᱟᱭ ᱠᱟᱱᱟ ᱡᱮ ᱤᱧ ᱨᱩᱢ ᱦᱚᱪᱚᱧ ᱢᱮ᱾ ᱟᱡ ᱥᱟᱢᱟᱝ ᱨᱮ ᱳᱠᱮ, ᱳᱠᱮ, ᱳᱠᱮ᱾ ᱡᱟᱦᱟᱸ ᱴᱷᱮᱱ ᱫᱷᱩᱯ ᱡᱟᱞᱟ, ᱳᱠᱮ᱾ ᱚᱱᱟ ᱫᱷᱩᱯ ᱴᱷᱮᱱ ᱤᱧ ᱫᱩᱲᱩᱵ ᱠᱟᱱᱟ᱾ ᱳᱠᱮ, ᱨᱚᱵᱤᱱ ᱦᱮᱢᱵᱨᱚᱢ ᱜᱚᱝᱠᱮ᱾ ᱤᱧ ᱡᱟᱦᱟᱸ ᱱᱚᱰᱮ ᱫᱟᱫᱟ ᱟᱢᱮᱢ ᱞᱟᱹᱭ ᱠᱮᱫᱟ ᱯᱨᱚᱛᱤ ᱨᱚᱵᱤᱵᱟᱨ ᱦᱚᱲᱮᱢ ᱧᱮᱞᱮᱫ ᱠᱚᱣᱟ, ᱱᱚᱰᱮ ᱛᱷᱮᱠᱮ 3ᱴᱟ ᱯᱚᱨᱡᱚᱱᱛᱚ ᱯᱨᱚᱛᱤ ᱥᱳᱢᱵᱟᱨ, ᱵᱩᱫᱷᱵᱟᱨ, ᱥᱩᱠᱨᱚᱵᱟᱨ ᱟᱨ ᱨᱚᱵᱤᱵᱟᱨ ᱠᱞᱤᱱᱤᱠ ᱮᱢ ᱠᱷᱩᱞᱟᱹᱣ ᱠᱟᱜᱼᱟ᱾ ᱨᱚᱵᱤᱱ ᱦᱮᱢᱵᱨᱚᱢ ᱜᱚᱝᱠᱮ, ᱱᱚᱰᱮ ᱟᱢᱮ ᱨᱩᱢ ᱦᱚᱪᱚ ᱫᱟᱲᱮᱭᱟᱢᱟ ᱥᱮ ᱵᱟᱝ? ᱟᱵᱚ ᱟᱹᱰᱤ ᱜᱟᱱ ᱵᱚᱱ ᱧᱮᱞ ᱟᱠᱟᱫ ᱨᱩᱢᱩᱜ ᱟᱠᱚ, ᱱᱚᱰᱮ ᱱᱩᱭᱮ ᱨᱩᱢ ᱦᱚᱪᱚ ᱫᱟᱲᱮᱭᱟᱢ ᱠᱟᱱᱟ ᱥᱮ ᱵᱟᱝ? ᱪᱚᱞᱚ ᱨᱩᱢ ᱦᱚᱪᱚᱧ ᱢᱮ᱾ ᱟᱢᱟᱜ ᱱᱚᱰᱮ ᱠᱮᱢᱮᱨᱟ ᱯᱟᱨᱥᱚᱱ ᱨᱚᱵᱤᱱ ᱦᱮᱢᱵᱨᱚᱢ ᱵᱟᱭ ᱧᱟᱢᱚᱜ ᱠᱟᱱᱟ᱾ ᱱᱚᱣᱟ ᱠᱮᱢᱤᱠᱮᱞ ᱮᱢ ᱢᱮᱥᱟ ᱟᱠᱟᱫ ᱱᱚᱣᱟ ᱫᱷᱩᱯ ᱨᱮ, ᱤᱧ ᱵᱷᱳᱴ ᱫᱟᱲᱮᱭᱟᱜᱼᱟ᱾ ᱢᱟ, ᱤᱧ ᱨᱩᱢᱤᱧ ᱢᱮ᱾ ᱨᱤᱠᱥ ᱦᱟᱛᱟᱣ᱾ ᱞᱟᱭᱤᱴ ᱴᱷᱤᱠ ᱯᱮ, ᱞᱟᱭᱤᱴ ᱴᱷᱤᱠ ᱯᱮ, ᱚᱸᱰᱮ ᱞᱟᱭᱤᱴ ᱴᱷᱤᱠ ᱯᱮ᱾ ᱨᱚᱵᱤᱱ ᱦᱮᱢᱵᱨᱚᱢ ᱵᱟᱭ ᱧᱟᱢᱚᱜ ᱠᱟᱱᱟ᱾ ᱳᱭ, ᱞᱟᱹᱭ ᱠᱟᱜ ᱵᱚᱱ ᱞᱟᱦᱟᱨᱮ᱾ ᱪᱮᱫ ᱦᱚᱸ ᱨᱟᱹᱜᱤ ᱟᱹᱲᱤᱥ ᱵᱟᱹᱱᱩᱜᱼᱟ᱾ ᱳᱠᱮ, ᱳᱠᱮ, ᱜᱩᱰ᱾ ᱦᱮᱸ ᱥᱮ ᱫᱟᱫᱟ? ᱯᱮᱲᱟ ᱞᱟᱹᱭ ᱟᱠᱟᱫ᱾ ᱳᱠᱮ, ᱜᱩᱰ, ᱜᱩᱰ᱾ ᱟᱞᱟᱝ ᱚᱱ ᱫᱟ ᱴᱚᱯᱤᱠ, ᱟᱢᱮᱢ ᱚᱞ ᱠᱟᱛᱮ ᱮᱢᱟᱫᱤᱧ ᱛᱟᱦᱮᱱᱟ ᱪᱮᱞᱮᱧᱡᱽ, ᱤᱧ ᱮᱠᱥᱮᱯᱴ ᱠᱟᱜᱼᱟ, ᱟᱢᱮᱢ ᱮᱠᱥᱮᱯᱴ ᱠᱟᱜᱼᱟ, ᱤᱧ ᱞᱟᱝ ᱦᱮᱡ ᱟᱠᱟᱱᱟ᱾ ᱱᱤᱛᱚᱜ ᱟᱢ ᱡᱟᱦᱟᱸ ᱠᱟᱛᱷᱟ ᱠᱚᱢ ᱞᱟᱹᱭ ᱦᱚᱪᱚ ᱟᱠᱟᱫ ᱱᱚᱰᱮ ᱡᱟᱜᱮᱢ ᱚᱞ ᱠᱟᱜᱼᱟ, ᱠᱮᱢᱮᱨᱟ ᱟᱞᱚᱢ ᱞᱟᱲᱟᱣᱟ, ᱠᱮᱢᱮᱨᱟ ᱟᱞᱚᱢ ᱞᱟᱲᱟᱣᱟ᱾ ᱴᱷᱤᱠ, ᱴᱷᱤᱠ᱾ ᱟᱢ ᱱᱚᱣᱟ ᱫᱷᱩᱯ ᱨᱮ ᱠᱮᱢᱤᱠᱮᱞ ᱮᱢ ᱢᱮᱥᱟ ᱫᱟᱲᱮᱭᱟᱜᱼᱟ, ᱤᱧ ᱜᱷᱩᱨ ᱫᱟᱲᱮᱭᱟᱜᱼᱟ᱾ ᱦᱩᱭ ᱫᱟᱲᱮᱭᱟᱜᱼᱟ, ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ᱾ ᱠᱤᱱᱛᱩ ᱟᱢ ᱠᱚᱨᱟᱣ ᱢᱮ, ᱢᱟ ᱨᱩᱢ ᱦᱚᱪᱚᱧ ᱢᱮ᱾ ᱢᱮᱱ ᱞᱮ ᱟᱢ ᱥᱮ, ᱨᱩᱢ ᱦᱚᱪᱚ ᱯᱮᱭᱟᱞᱮ᱾ ᱟᱢ ᱤᱧ ᱥᱟᱢᱟᱝ ᱨᱮ, ᱟᱢ ᱥᱟᱢᱟᱝ ᱨᱮ, ᱱᱤᱱᱟᱹᱜ ᱥᱟᱢᱟᱝ ᱨᱮ ᱢᱤᱱᱟᱹᱧᱟ ᱫᱟᱫᱟ, ᱟᱨ ᱛᱤᱱᱟᱹᱜ ᱥᱟᱢᱟᱝ ᱤᱧ ᱪᱟᱞᱟᱜᱼᱟ? ᱛᱮᱦᱮᱧ ᱢᱤᱫᱴᱟᱝ ᱴᱚᱯᱤᱠ ᱛᱟᱵᱚ, ᱦᱮᱸ? ᱟᱢ ᱵᱟᱱ ᱮᱢ ᱢᱟᱨᱟᱣ ᱤᱧᱟ ᱥᱮ? ᱢᱮᱱ ᱞᱮ ᱟᱢ ᱵᱟᱱ ᱞᱟᱝ ᱢᱟᱨᱟᱣ ᱢᱮᱭᱟ᱾ ᱵᱟᱱ ᱫᱚ ᱪᱮᱫ ᱡᱤᱱᱤᱥ? ᱩᱱᱤ ᱜᱮ ᱵᱟᱲᱟᱭ᱾ ᱜᱚᱝᱠᱮ? ᱚᱠᱟ ᱠᱟᱱᱟ ᱵᱟᱱ, ᱚᱠᱟ ᱠᱟᱱᱟ ᱪᱟᱞᱚᱱ, ᱚᱠᱟ ᱠᱟᱱᱟ? ᱦᱮᱸ, ᱵᱟᱱ ᱪᱟᱞᱚᱱ ᱮᱢ ᱞᱟᱹᱭ ᱞᱮᱭᱟ ᱥᱮ? ᱵᱟᱱ ᱫᱚ ᱪᱮᱫ ᱡᱤᱱᱤᱥ? ᱫᱤᱥᱚᱢ ᱦᱚᱲ ᱞᱮ ᱧᱮᱞ ᱠᱟᱜ ᱛᱟᱭᱟ᱾ ᱵᱟᱝ, ᱵᱟᱱ ᱠᱟᱛᱷᱟ ᱨᱚᱵᱤᱱ ᱦᱮᱢᱵᱨᱚᱢ ᱜᱚᱝᱠᱮ ᱢᱮᱱᱫᱟᱭ ᱡᱮ ᱟᱹᱵᱤᱱ ᱵᱟᱱ ᱵᱤᱱ ᱢᱟᱨᱟᱣᱮᱭᱟ, ᱢᱮᱱ᱾ ᱦᱮᱸ ᱛᱚ, ᱢᱟ ᱟᱫᱚ ᱢᱟᱨᱟᱣ ᱦᱚᱪᱚᱭ, ᱥᱩᱨ ᱨᱮ ᱢᱮᱱᱟᱭᱟ ᱛᱚ᱾ ᱵᱟᱱ ᱫᱚ ᱪᱮᱫ ᱡᱤᱱᱤᱥ? ᱵᱟᱝ, ᱢᱚᱫᱚᱱ ᱜᱚᱝᱠᱮ ᱴᱷᱮᱱ ᱱᱚᱣᱟ ᱜᱮ ᱵᱟᱰᱟᱭ ᱟᱱᱟᱜ, ᱵᱟᱱ ᱫᱚ ᱪᱮᱫ ᱡᱤᱱᱤᱥ? ᱦᱮᱸ, ᱢᱟᱱᱮ ᱵᱟᱲᱟᱭ ᱢᱟ ᱥᱟᱭ, ᱚᱱᱟ ᱢᱟ ᱛᱟᱞᱟ ᱢᱟ ᱵᱟᱭ ᱮᱢ ᱫᱟᱲᱮᱭᱟᱜ ᱠᱟᱱᱟ᱾ ᱟᱪᱪᱷᱟ᱾ ᱢᱮᱱᱠᱷᱟᱱ ᱟᱢ ᱫᱚ ᱡᱩᱫᱤ ᱥᱟᱹᱨᱤ ᱛᱮ ᱵᱟᱭ ᱞᱟᱹᱭ ᱫᱟᱲᱮᱭᱟᱜ ᱠᱟᱱᱟ, ᱯᱟᱥᱮᱡ ᱢᱮᱱᱟᱜ ᱛᱟᱭ ᱜᱮ᱾ ᱛᱚ ᱫᱟᱫᱟ, ᱟᱢ ᱵᱟᱱ ᱢᱟᱨᱟᱣ ᱢᱮ᱾ ᱯᱟᱥᱮᱡ ᱥᱟᱺᱜᱤᱧ ᱠᱷᱚᱱ ᱮᱴᱟᱜ ᱥᱮᱫ ᱪᱟᱞᱟᱣ ᱠᱚᱜ, ᱠᱷᱮᱧᱪᱟᱨ ᱠᱚᱜ, ᱦᱩᱭ ᱫᱟᱲᱮᱭᱟᱜᱼᱟ ᱥᱮ? ᱠᱷᱮᱧᱪᱟᱨ ᱛᱟᱵ ᱱᱟ ᱵᱚᱦᱚᱜ ᱥᱮᱫ᱾ ᱮᱠᱟᱞ᱾ ᱠᱚᱲᱟᱢ ᱨᱮ ᱡᱚᱥ ᱜᱮ ᱵᱟᱭ ᱡᱚᱥ᱾ ᱛᱚ ᱤᱧ ᱟᱢ ᱥᱩᱨ ᱨᱮ᱾ ᱢᱟ ᱟᱢᱟᱜ ᱵᱟᱱ ᱨᱮᱱᱟᱜ ᱛᱮᱨᱟᱝ ᱨᱚᱵᱤᱱ ᱦᱮᱢᱵᱨᱚᱢ ᱜᱚᱝᱠᱮ ᱢᱟᱨᱟᱣᱟᱭ ᱢᱮ᱾ ᱥᱩᱨ ᱨᱮ ᱢᱮᱱᱟᱭᱟ, ᱡᱟᱛᱮ ᱵᱟᱝ ᱠᱷᱮᱧᱪᱮᱨᱚᱜ ᱛᱟᱢ ᱢᱟ, ᱚᱱᱟ ᱞᱟᱹᱜᱤᱫ ᱚᱰᱟᱣ ᱟᱠᱟᱫ ᱢᱮᱭᱟᱭ᱾ ᱟᱢᱟᱜ ᱢᱮᱫ ᱨᱮ ᱤᱧᱟᱹᱜ ᱢᱮᱫ ᱫᱚᱦᱚ ᱠᱟᱛᱮ ᱟᱢᱤᱧ ᱢᱮᱛᱟᱢ ᱠᱟᱱᱟ, ᱵᱟᱱ ᱢᱟᱨᱟᱣᱤᱧ ᱢᱮ᱾ ᱜᱚᱡ ᱠᱷᱟᱡ ᱜᱚᱡᱮ ᱢᱮ, ᱪᱤᱰᱤᱨ ᱠᱷᱟᱡ ᱪᱤᱰᱤᱨ ᱦᱚᱪᱚᱭᱮᱢ, ᱚᱴᱟᱝ ᱠᱷᱟᱡ ᱚᱴᱟᱝ ᱮ ᱢᱮ᱾ ᱨᱩᱢ ᱦᱚᱪᱚᱧ ᱢᱮ, ᱚᱴᱟᱝ ᱤᱧ ᱢᱮ᱾ ᱫᱟᱲᱮᱧ ᱮᱢ ᱟᱠᱟᱫ ᱢᱮᱭᱟ, ᱚᱱᱟ ᱜᱮ᱾ ᱜᱚᱡ ᱫᱟᱲᱮᱭᱟᱹᱧᱟᱢ ᱥᱮ? ᱜᱚᱡᱤᱧ ᱢᱮ᱾ ᱢᱟ, ᱤᱧ ᱜᱚᱡᱤᱧ ᱢᱮ᱾ ᱟᱢ ᱫᱚ ᱪᱮᱫᱟᱜ ᱤᱧ ᱜᱚᱡ ᱢᱟ? ᱟᱢ ᱜᱚᱡ ᱨᱮᱱᱟᱜ ᱟᱢ ᱴᱷᱮᱱ ᱫᱟᱲᱮ ᱢᱮᱱᱟᱜᱼᱟ ᱪᱮ? ᱤᱧ ᱢᱟ ᱦᱚᱲ ᱵᱟᱧᱪᱟᱣ ᱨᱮᱱᱟᱜ ᱫᱟᱲᱮ ᱢᱮᱱᱟᱜᱼᱟ᱾ ᱩᱱᱠᱩ ᱛᱤᱨᱞᱟᱹ ᱦᱚᱯᱚᱱ ᱫᱟᱲᱮ, ᱡᱟᱦᱟᱸᱭ ᱫᱚ ᱰᱟᱹᱱ ᱢᱮᱱᱛᱮ ᱠᱚ ᱠᱩᱴᱟᱹᱢᱮᱫ ᱠᱚ ᱛᱟᱦᱮᱱᱟ᱾ ᱫᱤᱥᱚᱢ ᱦᱚᱲ ᱵᱚᱱ ᱧᱮᱞᱮᱜᱼᱟ, ᱦᱚᱸᱜᱼᱚ ᱱᱚᱝᱠᱟᱱ ᱵᱷᱚᱱᱰᱟᱜᱤᱨᱤ ᱚᱡᱷᱟ ᱦᱚᱛᱮᱡ ᱛᱮ ᱛᱤᱱᱟᱹᱜ ᱜᱟᱱ ᱥᱤᱢ ᱦᱚᱵᱚᱨ ᱠᱟᱛᱮ ᱵᱚᱱ ᱪᱟᱞᱟᱜᱼᱟ, ᱛᱤᱱᱟᱹᱜ ᱜᱟᱱ ᱴᱟᱠᱟ ᱯᱚᱭᱥᱟ ᱵᱚᱱ ᱠᱷᱚᱨᱪᱟᱭᱟ, ᱟᱨ ᱵᱚᱱ ᱧᱮᱞ ᱢᱟ ᱚᱱᱞᱟᱭᱤᱱ ᱯᱩᱨᱟᱹ ᱞᱟᱭᱤᱵᱷ ᱪᱮᱫ ᱮ ᱫᱟᱲᱮᱭᱟᱜ ᱠᱟᱱᱟ᱾ ᱟᱹᱰᱤ ᱵᱚᱱ ᱢᱮᱱᱟ ᱵᱚᱸᱜᱟᱭ ᱵᱮᱥ ᱠᱤᱫᱤᱧᱟ᱾ ᱢᱟᱱᱚᱛᱟᱱ ᱥᱟᱶᱛᱟ ᱮᱵᱷᱮᱱ ᱜᱚᱝᱠᱮ, ᱢᱟᱱᱚᱛᱟᱱ ᱥᱟᱶᱛᱟ ᱮᱵᱷᱮᱱ, ᱢᱟᱱᱚᱛᱟᱱ ᱥᱟᱶᱛᱟ ᱮᱵᱷᱮᱱ ᱜᱚᱝᱠᱮ, ᱦᱟᱯᱮ ᱱᱟᱥᱮ, ᱟᱯᱮ ᱠᱟᱛᱷᱟ ᱵᱟᱝ ᱪᱟᱵᱟ ᱠᱟᱱᱟ, ᱦᱟᱯᱮ, ᱦᱟᱯᱮ᱾ ᱞᱟᱭᱤᱴ, ᱞᱟᱭᱤᱴ ᱴᱷᱤᱠ ᱯᱮ, ᱞᱟᱭᱤᱴ ᱴᱷᱤᱠ ᱯᱮ, ᱞᱟᱭᱤᱴ᱾ ᱦᱟᱯᱮ, ᱦᱟᱯᱮ, ᱠᱮᱢᱮᱨᱟ, ᱦᱟᱯᱮ, ᱦᱟᱯᱮ, ᱠᱮᱢᱮᱨᱟ᱾ ᱨᱚᱵᱤᱱ ᱦᱮᱢᱵᱨᱚᱢ ᱜᱚᱝᱠᱮ, ᱞᱟᱭᱤᱴ ᱴᱷᱤᱠ ᱯᱮ, ᱞᱟᱭᱤᱴ᱾ ᱞᱟᱭᱤᱴ ᱴᱷᱤᱠ ᱯᱮ ᱥᱮ, ᱞᱟᱭᱤᱴ ᱴᱷᱤᱠ ᱯᱮ ᱥᱮ, ᱞᱟᱭᱤᱴ ᱢᱟᱨᱟᱣ᱾ ᱩᱱᱠᱤᱱ ᱵᱟᱹᱠᱤᱱ ᱧᱮᱞᱚᱜ ᱠᱟᱱᱟ᱾ ᱱᱟᱥᱮᱭᱟᱜ, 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 ᱢᱚᱫᱚᱱ ᱫᱟ, ᱟᱢ ᱥᱟᱶᱛᱟ ᱮᱵᱷᱮᱱ᱾ ᱱᱚᱛᱮ ᱞᱟᱭᱤᱴ ᱢᱮᱥᱮ᱾ ᱟᱪᱪᱷᱟ, ᱱᱟᱥᱮᱭᱟᱜ᱾ ᱱᱚᱛᱮ ᱟᱹᱞᱤᱧ ᱥᱮᱱ ᱫᱮᱱ᱾ ᱟᱹᱞᱤᱧ ᱥᱮᱱ ᱫᱮᱱ᱾ ᱥᱟᱶᱛᱟ ᱮᱵᱷᱮᱱ᱾ ᱟᱢᱤᱧ ᱩᱫᱩᱜ ᱟᱢᱟ ᱥᱮ ᱦᱟᱱᱛᱮᱧ ᱪᱟᱞᱟᱜᱼᱟ? ᱥᱟᱶᱛᱟ ᱮᱵᱷᱮᱱ᱾ ᱱᱚᱣᱟ ᱡᱟᱦᱟᱸ ᱥᱟᱨᱠᱩᱴᱤ ᱡᱟᱦᱟᱸ ᱥᱟᱶᱛᱟ ᱮᱵᱷᱮᱱ ᱜᱚᱝᱠᱮ᱾ ᱦᱚᱸ, ᱟᱸᱡᱚᱢᱚᱜ ᱠᱟᱱᱟ, ᱟᱸᱡᱚᱢᱚᱜ ᱠᱟᱱᱟ, ᱳᱠᱮ᱾ ᱜᱚᱝᱠᱮ, ᱱᱩᱭᱮ ᱢᱮᱱᱫᱟ ᱤᱧ ᱪᱤᱠᱟᱹᱛᱮ ᱦᱚᱲᱤᱧ ᱴᱷᱤᱠᱮᱫ ᱠᱚᱣᱟ? ᱟᱹᱞᱤᱧ ᱞᱤᱧ ᱞᱟᱹᱭᱟᱭ ᱠᱟᱱᱟ ᱪᱮᱞᱮᱧᱡᱽ ᱥᱟᱞᱟᱜ᱾ ᱢᱤᱫᱴᱮᱱ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱚᱞᱚᱠᱤᱠ ᱠᱟᱛᱷᱟ ᱵᱚᱸᱜᱟ ᱫᱟᱲᱮ ᱞᱟᱹᱭ ᱟᱠᱟᱫ, ᱵᱚᱸᱜᱟ ᱩᱫᱩᱜ ᱨᱮᱱᱟᱜ ᱠᱟᱛᱷᱟᱭ ᱞᱟᱹᱭ ᱞᱮᱫ, ᱵᱚᱸᱜᱟ ᱢᱟ ᱵᱟᱭ ᱩᱫᱩᱜ ᱫᱟᱲᱮᱭᱟᱜ ᱵᱚᱱᱟ, ᱵᱚᱸᱜᱟ ᱫᱟᱲᱮ ᱦᱚᱸ ᱵᱟᱭ ᱩᱫᱩᱜ ᱫᱟᱲᱮᱭᱟᱫᱟ, ᱚᱞᱚᱠᱤᱠ ᱠᱟᱛᱷᱟ ᱚᱱᱟ ᱦᱚᱸ ᱵᱟᱭ ᱩᱫᱩᱜ ᱫᱟᱲᱮᱭᱟᱫᱟ, ᱵᱚᱨᱫᱟᱱᱮ ᱧᱟᱢ ᱞᱮᱫᱟ ᱚᱱᱟ ᱦᱚᱸ ᱵᱟᱭ, ᱚᱞᱚᱝᱠᱤᱠ ᱵᱤᱫᱽᱫᱟᱹ ᱫᱟᱲᱮᱢ ᱧᱟᱢᱮᱫ ᱛᱟᱦᱮᱸᱫ ᱥᱮ ᱵᱟᱝ? ᱱᱚᱣᱟ ᱵᱩᱫᱽᱫᱷᱤᱢ ᱧᱟᱢ ᱟᱠᱟᱫᱼᱟ? ᱤᱧ ᱞᱟᱹᱭᱟᱢ ᱠᱟᱱᱟ, ᱟᱢᱮᱢ ᱢᱮᱱᱫᱟ ᱦᱚᱲᱤᱧ ᱴᱷᱤᱠᱮᱫ ᱠᱚᱣᱟ ᱪᱤᱠᱟᱹᱛᱮ, ᱤᱧ ᱞᱟᱹᱭᱟᱢ ᱠᱟᱱᱟ, ᱟᱢᱟᱜ ᱢᱮᱫ ᱨᱮ ᱢᱮᱫ ᱟᱪᱪᱷᱟ, ᱨᱚᱵᱤᱱ ᱦᱮᱢᱵᱨᱚᱢ ᱜᱚᱝᱠᱮ, ᱨᱚᱵᱤᱱ ᱦᱮᱢᱵᱨᱚᱢ ᱜᱚᱝᱠᱮ, ᱱᱚᱰᱮ ᱟᱨ ᱢᱤᱫ ᱟᱵᱚᱨᱮᱱ ᱢᱟᱹᱭ ᱥᱮ ᱢᱤᱫᱴᱮᱱ ᱫᱤᱫᱤ ᱛᱤᱨᱞᱟᱹ ᱢᱮᱱᱟᱭ ᱛᱟᱵᱚᱱᱟ, ᱩᱱᱤ ᱢᱮᱱ ᱞᱮᱜᱼᱟ ᱵᱚᱸᱜᱟ ᱫᱟᱲᱮ ᱞᱮ ᱩᱫᱩᱜᱟ᱾ ᱥᱟᱶᱛᱟ ᱮᱵᱷᱮᱱ, ᱦᱟᱯᱮ ᱩᱱᱤ ᱢᱮᱛᱟᱭ ᱵᱮᱱ ᱡᱮ ᱱᱚᱝᱠᱟᱱᱟᱜ ᱪᱮᱞᱮᱧᱡᱽ ᱮᱠᱥᱮᱯᱴ ᱢᱟᱭ᱾ ᱟᱹᱞᱤᱧ ᱞᱤᱧ ᱞᱟᱹᱭᱫᱟ, ᱥᱟᱶᱛᱟ ᱮᱵᱷᱮᱱ ᱪᱮᱱᱮᱞ ᱨᱮᱜᱮ ᱩᱱᱤ ᱦᱤᱡᱩᱜ ᱢᱟ, ᱡᱮᱦᱮᱛᱩ ᱥᱟᱶᱛᱟ ᱮᱵᱷᱮᱱ ᱛᱟᱞᱟᱢᱟᱞᱟ ᱨᱮᱱ ᱦᱚᱲ ᱠᱟᱱᱟᱭ, ᱦᱮᱸ ᱥᱮ? ᱛᱟᱞᱟᱢᱟᱞᱟ ᱨᱮᱱ ᱦᱚᱲ ᱠᱟᱱᱟᱭ, ᱢᱤᱫᱴᱮᱱ ᱥᱟᱹᱛᱩ ᱞᱮᱠᱟᱭ ᱠᱟᱹᱢᱤᱭᱟ, ᱢᱤᱫ ᱵᱨᱤᱡᱽ ᱞᱮᱠᱟᱭ ᱠᱟᱹᱢᱤᱭᱟ ᱟᱵᱚ ᱥᱟᱶᱛᱮ ᱥᱟᱹᱜᱟᱹᱭ ᱡᱚᱲᱟᱣ ᱨᱮᱱᱟᱜ᱾ ᱦᱮᱡ ᱦᱚᱪᱚ ᱠᱚ, ᱡᱟᱦᱟᱸᱭ ᱠᱚ ᱦᱤᱡᱩᱜ ᱠᱟᱱᱟ, ᱳᱯᱮᱱ ᱪᱮᱞᱮᱧᱡᱽ ᱤᱧ ᱮᱢᱮᱜᱼᱟ᱾ ᱟᱸᱡᱚᱢ ᱞᱮᱢ ᱥᱚᱯᱚᱱ ᱫᱟ, ᱢᱚᱫᱚᱱ ᱫᱟ, ᱟᱢ ᱢᱮᱱ ᱪᱤᱠᱟᱹᱛᱤᱧ ᱴᱷᱤᱠᱮᱫ ᱠᱚᱣᱟ ᱥᱮ? ᱟᱢ ᱢᱮᱫ ᱨᱮ ᱢᱮᱫ ᱫᱚᱦᱚ ᱦᱮᱸ, ᱞᱟᱹᱭ ᱵᱮᱱ ᱥᱮ᱾ ᱵᱟᱝ ᱫᱚ ᱟᱢ ᱴᱷᱮᱱ ᱡᱟᱦᱟᱸᱭ ᱫᱟᱲᱮ ᱢᱮᱱᱟᱜ ᱛᱟᱢ, ᱟᱨ ᱵᱟᱝ ᱫᱚ ᱡᱟᱦᱟᱸᱭ ᱪᱮᱫ ᱵᱮᱱ ᱞᱟᱹᱭᱟᱫ ᱞᱤᱧᱟ? ᱵᱟᱹᱲᱤᱡ ᱨᱮᱱᱟᱜ ᱛᱟᱦᱮᱸ ᱠᱚᱜᱼᱟ ᱵᱟᱝ, ᱛᱚ ᱤᱧ ᱱᱚᱝᱠᱟ ᱧᱩᱨ ᱠᱚᱜ ᱟᱹᱧ, ᱚᱴᱟᱝ ᱠᱤᱧᱟᱢ, ᱞᱟᱹᱭ ᱞᱮᱢ ᱥᱮ᱾ ᱢᱚᱫᱚᱱ ᱦᱮᱢᱵᱨᱚᱢ ᱪᱮᱫᱟᱜ ᱮᱢ ᱛᱟᱭᱚᱢᱚᱜ ᱠᱟᱱᱟ? ᱢᱚᱫᱚᱱ ᱦᱮᱢᱵᱨᱚᱢ ᱪᱮᱫᱟᱜ ᱱᱤᱛᱚᱜ ᱛᱤᱢ ᱫᱚᱲᱮᱧ ᱠᱟᱱᱟ? ᱪᱮᱫᱟᱜ ᱮᱢ ᱫᱚᱲᱮᱧ ᱠᱟᱱᱟ? ᱪᱮᱫᱟᱜ ᱫᱚ ᱵᱟᱹᱧ ᱟᱸᱡᱚᱢᱟ? ᱠᱟᱹᱢᱤ ᱩᱫᱩᱜ ᱢᱮ᱾ ᱠᱟᱹᱢᱤ ᱩᱫᱩᱜ ᱢᱮ᱾ ᱱᱤᱱᱟᱹᱜ ᱜᱟᱱ ᱯᱷᱞᱟᱥ ᱮᱢ ᱧᱮᱞᱟ ᱥᱮ ᱛᱤᱱᱟᱹᱜ ᱜᱟᱱ? ᱵᱷᱟᱭᱨᱟᱞᱚᱜ ᱥᱟᱱᱟ ᱞᱮᱫ ᱢᱮᱭᱟ ᱥᱮ? ᱵᱷᱟᱭᱨᱟᱞᱚᱜ ᱥᱟᱱᱟᱭᱮᱫ ᱢᱮᱭᱟ? ᱚᱸᱰᱮ ᱚᱠᱚᱭ ᱛᱤᱱ ᱜᱷᱟᱹᱲᱤᱡ ᱫᱷᱮᱭᱟᱱ ᱠᱮᱫ ᱵᱟᱢ ᱵᱩᱡᱷᱟᱹᱣ ᱫᱟᱲᱮᱭᱟᱫᱟ᱾ ᱟᱢ ᱫᱷᱮᱭᱟᱱ ᱢᱮ, ᱥᱮᱭᱟᱱ ᱢᱮ, ᱤᱧᱟᱹᱜ ᱠᱚᱭ ᱞᱮᱱᱟ ᱛᱮᱱᱟᱜ ᱵᱟᱹᱱᱩᱜᱼᱟ᱾ ᱟᱢ ᱡᱟᱦᱟᱸᱢ ᱞᱟᱹᱭ ᱠᱟᱜᱼᱟ, ᱱᱚᱣᱟᱢ ᱚᱞ ᱟᱠᱟᱜᱼᱟ, ᱱᱚᱣᱟ ᱠᱚ ᱯᱨᱚᱢᱟᱱ᱾ ᱛᱟᱭᱚᱢ ᱢᱮ, ᱛᱟᱭᱚᱢ ᱢᱮ, ᱛᱟᱭᱚᱢ᱾ ᱮᱠᱫᱚᱢ, ᱮᱠᱫᱚᱢ᱾ ᱟᱢ ᱫᱷᱮᱭᱟᱱ ᱢᱮ, ᱟᱢ ᱪᱮᱛᱟᱱ ᱥᱮᱫ ᱠᱟᱴᱟᱭ ᱢᱮ, ᱚᱴᱟᱝ ᱢᱮ, ᱱᱚᱣᱟ ᱯᱨᱚᱢᱟᱱ ᱩᱫᱩᱜ ᱢᱮ᱾ ᱡᱟᱦᱟᱸ ᱛᱤᱱᱟᱹᱜ ᱟᱨᱚ ᱚᱡᱷᱟ ᱢᱮᱱᱟᱜ ᱯᱮᱭᱟ, ᱢᱚᱫᱚᱱ ᱦᱮᱢᱵᱨᱚᱢ ᱞᱮᱠᱟ ᱱᱚᱝᱠᱟ ᱚᱞ ᱯᱮ, ᱱᱚᱝᱠᱟ ᱚᱞ ᱯᱮ ᱟᱨ ᱞᱤᱠᱷᱤᱛᱚ ᱡᱚᱢᱟᱭ ᱯᱮ ᱟᱨ 50 ᱞᱟᱠᱷ ᱴᱟᱠᱟ ᱤᱱᱟᱢ ᱦᱟᱛᱟᱣ ᱯᱮ᱾ ᱱᱤᱛᱚᱜ ᱨᱚᱵᱤᱱ ᱦᱮᱢᱵᱨᱚᱢ ᱜᱚᱝᱠᱮ ᱚᱱ ᱠᱮᱥ ᱮ ᱞᱮᱠᱷᱟᱣ ᱯᱮᱭᱟ᱾ ᱢᱚᱫᱚᱱ ᱦᱮᱢᱵᱨᱚᱢ ᱜᱚᱝᱠᱮ, ᱟᱨ ᱢᱤᱫ ᱫᱷᱟᱣ ᱞᱤᱧ ᱡᱚᱦᱟᱨ ᱟᱵᱤᱱ ᱠᱟᱱᱟ᱾ ᱟᱹᱞᱤᱧ ᱦᱚᱸ ᱟᱹᱰᱤ ᱡᱷᱟᱹᱞ ᱠᱷᱚᱱᱟᱜ ᱞᱤᱧ ᱦᱮᱡ ᱠᱟᱱᱟ, ᱛᱮᱦᱮᱧ ᱚᱲᱟᱜ ᱞᱤᱧ ᱨᱩᱣᱟᱹᱲ ᱫᱟᱲᱮᱭᱟᱜ ᱪᱚ ᱵᱟᱝ ᱪᱚ᱾ ᱥᱟᱶᱛᱟ ᱵᱮᱱ ᱵᱩᱡᱷᱟᱹᱣ ᱵᱮᱱ, ᱢᱚᱫᱚᱱ, ᱱᱩᱭ ᱟᱵᱚ ᱨᱚᱵᱤᱱ ᱢᱟᱨᱰᱤ ᱜᱚᱝᱠᱮ ᱢᱤᱫ ᱰᱚᱠᱴᱚᱨ ᱥᱟᱞᱟᱜ ᱢᱤᱫ ᱢᱟᱪᱮᱫ ᱠᱟᱱᱟᱭ, ᱰᱚᱠᱴᱚᱨ ᱥᱟᱶᱛᱮ ᱢᱤᱫ ᱢᱟᱪᱮᱫ ᱠᱟᱱᱟ, ᱩᱱᱤ ᱯᱚᱨᱡᱚᱱᱛᱚ ᱡᱚᱦᱟᱨ ᱠᱟᱛᱮ ᱢᱮᱛᱟᱭ ᱠᱟᱱᱟ ᱡᱮ ᱥᱟᱹᱨᱤ ᱜᱮ ᱜᱚᱝᱠᱮ ᱩᱱᱟᱹᱜ ᱥᱟᱺᱜᱤᱧ ᱠᱷᱚᱱ ᱦᱮᱡ ᱠᱟᱱᱟ ᱱᱚᱣᱟ ᱧᱮᱞ ᱞᱟᱹᱜᱤᱫ᱾ ᱢᱚᱫᱚᱱ ᱦᱮᱢᱵᱨᱚᱢ ᱜᱚᱝᱠᱮ, ᱮᱠᱫᱚᱢ, ᱮᱠᱫᱚᱢ, ᱦᱳᱭ᱾ ᱟᱹᱞᱤᱧ ᱦᱚᱞᱟ ᱨᱮᱞᱤᱧ ᱦᱮᱡ ᱠᱟᱱᱟ᱾ ᱟᱨᱮ ᱵᱟᱵᱟ, ᱟᱹᱞᱤᱧ ᱱᱩᱭ ᱟᱵᱚ ᱨᱮᱥᱱᱟᱞᱤᱥᱴ, ᱢᱤᱫᱴᱮᱱ ᱥᱴᱩᱰᱮᱱᱴ, ᱠᱚᱞᱮᱡᱽ ᱥᱴᱩᱰᱮᱱᱴ, ᱟᱠᱚ ᱚᱲᱟᱜ ᱨᱮ ᱵᱟᱯᱞᱟ ᱪᱟᱹᱞᱩᱜ ᱠᱟᱱᱟ, ᱟᱡ ᱫᱤᱫᱤᱭᱟᱜ ᱵᱟᱯᱞᱟ, ᱚᱱᱟ ᱵᱟᱹᱜᱤ ᱠᱟᱛᱮ ᱛᱤᱦᱤᱧ ᱱᱩᱭ ᱨᱮᱥᱱᱟᱞᱤᱥᱴ ᱟᱵᱚ ᱥᱚᱧᱡᱚᱭ ᱦᱮᱢᱵᱨᱚᱢ ᱵᱟᱹᱵᱩ ᱫᱟᱹᱲ ᱟᱹᱜᱩ ᱠᱟᱜ, ᱦᱚᱞᱟ ᱛᱤᱠᱤᱱ 1 ᱵᱟᱡᱮ ᱠᱷᱚᱱᱟᱜ ᱤᱧᱟᱹᱜ ᱚᱲᱟᱜ ᱨᱮ ᱰᱮᱨᱟ ᱢᱮᱱᱟᱭ ᱠᱟᱫᱮᱭᱟ, ᱡᱮ ᱫᱟᱫᱟ ᱟᱵᱚ ᱱᱚᱣᱟ ᱯᱨᱳᱜᱨᱟᱢ ᱛᱮᱜᱮ ᱠᱚᱨᱟᱣ ᱦᱩᱭᱩᱜ ᱛᱟᱵᱚᱱᱟ᱾ ᱡᱮᱦᱮᱛᱩ ᱫᱤᱥᱚᱢ ᱦᱚᱲ ᱠᱟᱛᱷᱟ ᱵᱚ ᱮᱢᱟᱜ ᱠᱚ ᱛᱟᱦᱮᱱᱟ, ᱛᱤᱦᱤᱧ ᱟᱢᱮᱢ ᱞᱟᱹᱭᱮᱫ ᱛᱟᱦᱮᱸ, ᱦᱟᱯᱮ ᱱᱟᱥᱮᱭᱟᱜ᱾ ᱥᱚᱧᱡᱚᱭ ᱦᱮᱢᱵᱨᱚᱢ᱾ ᱴᱷᱤᱠ, ᱴᱷᱤᱠ᱾ ᱤᱠᱟᱹᱢ ᱠᱷᱚᱡ ᱠᱟᱱᱟ ᱥᱮ? ᱢᱮᱛᱟ ᱫᱮ ᱛᱟᱦᱮᱱ ᱱᱩᱭ ᱥᱮ? ᱴᱷᱤᱠ᱾ ᱡᱟᱦᱟᱸ ᱵᱟᱹᱲᱤᱡ ᱠᱟᱛᱷᱟ ᱢᱮᱛᱟ ᱫᱮ ᱛᱟᱦᱮᱱᱟ, ᱞᱟᱹᱭᱤᱧ ᱫᱤᱥᱚᱢ ᱦᱚᱲ ᱛᱟᱞᱟᱨᱮ᱾ ᱟᱪᱪᱷᱟ, ᱞᱟᱹᱭ ᱫᱟᱲᱮᱭᱟᱜ ᱟᱢ᱾ ᱤᱧᱮ ᱢᱮᱛᱟᱫᱤᱧ ᱛᱟᱦᱮᱱᱟ ᱡᱮ ᱤᱧ ᱪᱮᱫ ᱡᱳᱣᱱᱚ ᱵᱮᱵᱥᱟᱧ ᱠᱷᱩᱞᱟᱹᱣ ᱠᱟᱫ ᱛᱟᱦᱮᱱᱟ ᱥᱮ ᱪᱮᱫ? ᱪᱮᱫ ᱢᱮᱱ ᱞᱮᱫᱟ ᱱᱩᱭ? ᱡᱳᱣᱱᱚ ᱵᱮᱵᱥᱟ? ᱤᱧᱟᱹᱜ ᱱᱚᱣᱟ ᱪᱮᱱᱮᱞ ᱨᱮ ᱚᱱᱟ ᱱᱤᱛᱚᱜ ᱵᱷᱤᱰᱤᱭᱳ ᱢᱮᱱᱟᱜ ᱜᱮᱭᱟ, ᱚᱱᱟ ᱨᱚᱲ ᱱᱤᱛᱚᱜ ᱢᱮᱱᱟᱜ ᱜᱮᱭᱟ᱾ ᱟᱨ ᱨᱚᱵᱤᱱ ᱦᱮᱢᱵᱨᱚᱢ ᱜᱚᱝᱠᱮ ᱟᱢᱮ ᱢᱮᱛᱟᱫ ᱢᱮ ᱛᱟᱦᱮᱱᱟ ᱡᱮ ᱤᱠᱟᱹ ᱠᱷᱚᱭ ᱢᱮ, ᱛᱚᱠᱷᱚᱱᱮᱢ ᱢᱮᱱ ᱠᱮᱫᱟ ᱤᱧ ᱫᱚ ᱚᱠᱚᱭ ᱴᱷᱮᱱ ᱤᱠᱟᱹ ᱵᱟᱹᱧ ᱠᱷᱚᱭᱟ᱾ ᱤᱠᱟᱹ ᱠᱷᱚᱭ ᱫᱚ ᱟᱞᱮ ᱵᱟᱞᱮ ᱢᱮᱛᱟᱢ ᱠᱟᱱᱟ᱾ ᱵᱟᱝ, ᱥᱚᱧᱡᱚᱭ, ᱟᱵᱚ ᱱᱤᱛ ᱦᱚᱸ ᱤᱠᱟᱹ ᱠᱷᱚᱭ ᱵᱟᱵᱚ ᱢᱮᱛᱟᱭ ᱠᱟᱱᱟ᱾ ᱟᱡ ᱡᱟᱦᱟᱸ ᱠᱚ ᱫᱟᱹᱵᱤ ᱠᱟᱜ, ᱚᱱᱟ ᱠᱚ ᱯᱨᱚᱢᱟᱱ ᱢᱟᱭ᱾ ᱢᱤᱫᱴᱟᱝ ᱪᱮᱫᱟᱜ? ᱥᱚᱧᱡᱚᱭ ᱦᱮᱢᱵᱨᱚᱢ, ᱥᱟᱢᱟᱝ ᱚᱜ ᱢᱮ ᱠᱮᱢᱮᱨᱟ ᱨᱮ, ᱪᱮᱫ ᱮ ᱢᱮᱱ ᱠᱟᱣᱟᱫ ᱢᱮᱭᱟ ᱞᱟᱹᱭ ᱢᱮ ᱠᱟᱹᱴᱤᱡ, ᱫᱤᱥᱚᱢ ᱦᱚᱲ ᱠᱚ ᱧᱮᱞ ᱛᱟᱢᱟ᱾ ᱟᱪᱪᱷᱟ᱾ ᱥᱚᱧᱡᱚᱭ ᱦᱮᱢᱵᱨᱚᱢ, ᱪᱮᱫ ᱮ ᱢᱮᱱ ᱠᱟᱣᱟᱫ ᱢᱮᱭᱟ ᱨᱚᱵᱤᱱ ᱦᱮᱢᱵᱨᱚᱢ? ᱚ, ᱥᱚᱨᱤ, ᱢᱚᱫᱚᱱ ᱦᱮᱢᱵᱨᱚᱢ᱾ ᱢᱮᱛᱟᱫᱤᱧ ᱛᱟᱦᱮᱱᱟ ᱪᱮᱫ, ᱤᱧ ᱡᱳᱣᱱᱚ ᱵᱮᱵᱥᱟᱧ ᱠᱷᱩᱞᱟᱹᱣ ᱞᱮᱫᱟ, ᱡᱳᱣᱱᱚ ᱵᱮᱵᱥᱟᱧ ᱠᱷᱩᱞᱟᱹᱣ ᱠᱟᱫᱟ, ᱱᱚᱣᱟ ᱠᱚ ᱵᱮᱵᱥᱟᱧ ᱠᱷᱩᱞᱟᱹᱣ ᱠᱟᱫᱟ᱾ ᱮᱠᱷᱮᱱ ᱱᱚᱣᱟ ᱜᱤᱧ ᱠᱩᱞᱤ ᱞᱮᱫᱮᱭᱟ ᱡᱮ ᱟᱢ ᱡᱮ ᱱᱚᱜᱼᱚᱭ ᱡᱮ ᱵᱚᱸᱜᱟ ᱫᱟᱲᱮᱢ ᱩᱫᱩᱜᱟ, ᱱᱚᱣᱟ ᱟᱢ ᱟᱢᱟᱜ ᱢᱚᱪᱟᱛᱮ ᱤᱧᱟᱹᱜ ᱪᱮᱱᱮᱞ ᱨᱮ ᱞᱟᱹᱭ ᱢᱮ ᱡᱮ ᱦᱮᱸ, ᱱᱤᱱᱟᱹᱜ ᱛᱟᱹᱨᱤᱠᱷ ᱞᱮ ᱪᱟᱞᱟᱜ ᱠᱟᱱᱟ, ᱱᱩᱱᱟᱹᱜ ᱛᱟᱹᱨᱤᱠᱷ ᱨᱮ ᱵᱚᱸᱜᱟ ᱫᱟᱲᱮ ᱞᱮ ᱩᱫᱩᱜᱟ᱾ ᱱᱚᱣᱟ ᱠᱟᱛᱷᱟ ᱠᱩᱞᱤ ᱨᱮᱜᱮ ᱱᱤᱭᱟᱹ ᱵᱚᱦᱚᱜ ᱞᱚᱞᱚᱭᱮᱱ ᱛᱟᱭᱟ ᱟᱨ ᱤᱧᱮ ᱢᱤᱛᱟᱹᱧ ᱠᱟᱱᱟ ᱡᱮ ᱟᱢ ᱫᱚ ᱡᱳᱣᱱᱚ ᱵᱮᱵᱥᱟᱢ ᱠᱷᱩᱞᱟᱹᱣ ᱠᱟᱫᱟ᱾ ᱱᱚᱜᱼᱚ ᱱᱚᱝᱠᱟᱱᱟᱜ ᱠᱟᱛᱷᱟ ᱢᱮᱛᱟᱫᱤᱧ ᱛᱟᱦᱮᱱᱟ᱾ ᱟᱹᱰᱤ ᱢᱟᱨᱟᱝ ᱵᱤᱜᱽᱜᱟᱱ ᱟᱨ ᱵᱚᱦᱩᱛ ᱠᱤᱪᱷᱩ᱾ ᱤᱧ ᱚᱱᱟ ᱚᱠᱛᱚ ᱪᱮᱫ ᱜᱮ ᱵᱟᱹᱧ ᱢᱮᱛᱟᱭ ᱛᱟᱦᱮᱱᱟ᱾ ᱛᱮᱦᱮᱧ ᱤᱧ ᱦᱚᱞᱟ ᱠᱷᱚᱱ ᱤᱧ ᱱᱤᱡᱮᱨ ᱢᱟᱢᱟ ᱚᱲᱟᱜ ᱨᱮᱱᱟᱜ ᱵᱟᱯᱞᱟ ᱵᱟᱹᱜᱤ ᱠᱟᱛᱮ, ᱤᱧ ᱫᱤᱫᱤᱣᱟᱜ ᱵᱟᱯᱞᱟ ᱵᱟᱹᱜᱤ ᱠᱟᱛᱮ ᱤᱧ ᱱᱚᱣᱟ ᱧᱮᱞ ᱤᱧ ᱦᱮᱡ ᱟᱠᱟᱱᱟ᱾ ᱤᱧᱟᱹᱜ ᱠᱚᱞᱮᱡᱽ ᱵᱟᱹᱜᱤ ᱠᱟᱛᱮ, ᱤᱧᱟᱹᱜ ᱯᱟᱲᱦᱟᱣ ᱵᱟᱹᱜᱤ ᱠᱟᱛᱮ ᱱᱚᱰᱮᱧ ᱦᱮᱡ ᱟᱠᱟᱱᱟ ᱟᱢ ᱵᱚᱸᱜᱟ ᱫᱟᱲᱮᱢ ᱩᱫᱩᱜ ᱞᱟᱹᱜᱤᱫ ᱢᱮᱱᱛᱮ᱾ ᱢᱮᱱᱠᱷᱟᱱ ᱱᱤᱛᱚᱜ ᱫᱷᱟᱹᱵᱤᱡ ᱛᱤᱱ ᱠᱷᱚᱱ ᱵᱚᱸᱜᱟ ᱫᱟᱲᱮ ᱩᱫᱩᱜ ᱨᱮᱱᱟᱜ ᱠᱟᱛᱷᱟᱢ ᱢᱮᱱ ᱠᱮᱫᱟ, ᱟᱢ ᱵᱟᱢ ᱩᱫᱩᱜ᱾ ᱟᱨ ᱱᱚᱣᱟ 19 ᱛᱟᱹᱨᱤᱠᱷ ᱡᱟᱦᱟᱸ ᱰᱮᱴ ᱛᱟᱦᱮᱸ ᱠᱟᱱᱟ, ᱟᱪᱪᱷᱟ ᱨᱚᱵᱤᱱ ᱫᱟ, 19 ᱛᱟᱹᱨᱤᱠᱷ ᱰᱮᱴ ᱚᱠᱚᱭ ᱮᱢ ᱞᱮᱫᱟ? ᱱᱚᱣᱟ 19 ᱛᱟᱹᱨᱤᱠᱷ ᱰᱮᱴ ᱚᱠᱚᱭ ᱮᱢ ᱞᱮᱫᱟ? ᱚᱠᱚᱭ ᱮᱢ ᱞᱮᱫᱟ ᱱᱚᱣᱟ 19 ᱛᱟᱹᱨᱤᱠᱷ ᱰᱮᱴ? ᱚᱠᱚᱭ ᱮᱢ ᱞᱮᱫᱟ? ᱢᱚᱫᱚᱱ ᱦᱮᱢᱵᱨᱚᱢ ᱜᱮᱥᱮ? 19 ᱛᱟᱹᱨᱤᱠᱷ ᱤᱧ ᱪᱟᱞᱟᱜ ᱠᱟᱱᱟ᱾ ᱚᱠᱚᱭ? ᱛᱚᱯᱚᱱ ᱫᱟ ᱟᱨ ᱢᱚᱫᱚᱱ ᱦᱮᱢᱵᱨᱚᱢ, ᱥᱚᱯᱚᱱ ᱫᱟ ᱫᱚ ᱟᱞᱚᱢ ᱟᱹᱜᱩᱭᱟ ᱱᱚᱰᱮ᱾ ᱢᱚᱫᱚᱱ ᱦᱮᱢᱵᱨᱚᱢᱟᱜ, ᱢᱚᱫᱚᱱ ᱫᱟᱫᱟ ᱠᱟᱛᱷᱟ ᱛᱮᱜᱮ ᱱᱚᱣᱟ ᱰᱮᱴ ᱜᱚᱴᱟᱣ ᱟᱠᱟᱱᱟ᱾ ᱫᱮᱱ ᱱᱚᱰᱮ ᱟᱞᱮᱭᱟᱜ ᱫᱚ ᱵᱟᱝ᱾ ᱱᱚᱰᱮ ᱢᱳᱵᱟᱭᱤᱞ ᱥᱟᱵ ᱢᱮᱥᱮ᱾ ᱫᱟᱫᱟ, ᱢᱤᱫᱴᱮᱡ ᱠᱟᱛᱷᱟᱧ ᱢᱮᱛᱟᱢᱟ᱾ ᱫᱟᱫᱟ, ᱥᱟᱹᱨᱤ ᱥᱟᱹᱨᱤ ᱜᱮ ᱵᱟᱝ, ᱟᱯᱮ ᱞᱮᱠᱟᱱ ᱵᱟᱝ ᱚᱥᱩᱥᱛᱷᱚ, ᱢᱟᱱᱚᱥᱤᱠ ᱨᱚᱵᱤᱱ ᱦᱮᱢᱵᱨᱚᱢ ᱜᱚᱝᱠᱮ, ᱨᱚᱵᱤᱱ ᱦᱮᱢᱵᱨᱚᱢ ᱜᱚᱝᱠᱮ, ᱱᱚᱰᱮ ᱟᱨ ᱢᱤᱫ ᱟᱵᱚᱨᱮᱱ ᱡᱟᱦᱟᱸᱭ ᱛᱤᱨᱞᱟᱹ ᱢᱮᱱᱟᱭᱟ, ᱡᱟᱦᱟᱸᱭ ᱢᱚᱫᱚᱱ ᱜᱚᱝᱠᱮ ᱥᱟᱞᱟᱜ ᱦᱮᱡ ᱞᱮᱱᱟ, ᱩᱱᱤ ᱢᱮᱱ ᱞᱮᱜᱼᱟ ᱵᱚᱸᱜᱟ ᱫᱟᱲᱮ ᱞᱮ ᱫᱮᱠᱷᱟᱣᱟ, ᱮᱱᱟ ᱨᱮ ᱞᱟᱹᱭ ᱟᱠᱟᱫᱼᱟ, ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱚᱠᱟ ᱥᱮᱫ ᱨᱮ ᱩᱫᱩᱜᱟᱭ? ᱚᱠᱟ ᱥᱮᱫ ᱨᱮ ᱩᱫᱩᱜᱟ? ᱴᱷᱤᱠ ᱜᱮᱭᱟ᱾ ᱯᱷᱟᱭᱱᱟᱞ ᱢᱟᱱᱮ ᱪᱮᱫ? ᱟᱵᱚ ᱛᱤᱱᱟᱹᱜ ᱜᱷᱟᱹᱲᱤᱡ ᱵᱚ ᱛᱟᱺᱜᱤ ᱜᱮᱭᱟ? ᱟᱫᱚ ᱦᱩᱭᱩᱜ ᱠᱟᱱᱟ᱾ ᱵᱟᱥ, ᱱᱤᱛᱚᱜ ᱟᱵᱚ, ᱟᱞᱮ ᱱᱚᱜᱼᱚᱭ ᱡᱮ ᱟᱞᱮ ᱨᱮᱥᱚᱱᱟᱞ ᱢᱮᱱᱟᱜ ᱞᱮᱭᱟ, ᱟᱞᱮ ᱨᱮᱥᱚᱱᱟᱞ ᱢᱮᱱᱟᱜ ᱞᱮᱭᱟ᱾ ᱮᱵᱟᱨ ᱟᱢ ᱞᱟᱹᱭ ᱢᱮ ᱡᱮ ᱟᱞᱮᱢ ᱩᱫᱩᱜ ᱟᱞᱮᱭᱟ ᱥᱮ ᱱᱚᱝᱠᱟ ᱜᱮᱵᱚ ᱫᱩᱲᱩᱵ ᱠᱚᱜᱼᱟ? ᱢᱟ, ᱟᱞᱮ ᱧᱮᱞ ᱞᱟᱹᱜᱤᱫ ᱞᱮ ᱢᱟᱨᱥᱟᱞᱟᱭ ᱢᱮ᱾ ᱪᱚᱞᱚ ᱵᱚᱱ ᱫᱟᱬᱟᱱ᱾ ᱨᱚᱵᱤᱱ᱾ ᱚᱠᱟ ᱵᱚᱱ ᱪᱟᱞᱟᱜᱼᱟ? ᱟᱨ ᱛᱤᱱᱟᱹᱜ ᱜᱷᱟᱹᱲᱤᱡ ᱚᱠᱛᱚ ᱵᱚ ᱮᱢᱟᱭᱟ? ᱟᱨ 5 ᱢᱤᱱᱤᱴ, 5 ᱢᱤᱱᱤᱴ᱾ ᱟᱨ 5 ᱢᱤᱱᱤᱴ᱾ ᱟᱪᱪᱷᱟ, ᱥᱟᱶᱛᱟ ᱮᱵᱷᱮᱱ, ᱟᱹᱭᱩᱵᱚᱜ ᱠᱟᱱᱟ, ᱧᱮᱞᱮᱫᱼᱟ ᱯᱮ, ᱟᱹᱰᱤ ᱠᱚᱥᱴᱚ ᱥᱟᱞᱟᱜ ᱱᱤᱛᱚᱜ ᱟᱡ ᱵᱤᱞᱚᱢ ᱟᱠᱟᱫ, ᱵᱤᱞᱚᱢ ᱛᱮ ᱥᱮᱴᱮᱨ ᱟᱠᱟᱱᱟᱭ᱾ ᱦᱮᱡ ᱠᱟᱛᱮ ᱦᱚᱸ ᱟᱹᱰᱤ ᱜᱷᱟᱹᱲᱤᱡ ᱟᱡ ᱮ ᱵᱤᱞᱚᱢ ᱟᱠᱟᱫ ᱵᱚᱱᱟ᱾ ᱟᱞᱮ ᱨᱮᱥᱚᱱᱟᱞ ᱠᱚ ᱯᱟᱦᱴᱟ ᱥᱮᱫ ᱠᱷᱚᱱᱟᱜ ᱱᱩᱭ ᱟᱡ ᱡᱟᱦᱟᱸ ᱠᱚᱭ ᱞᱟᱹᱭ ᱟᱠᱟᱫ ᱟᱭ, ᱚᱱᱟ ᱠᱚ ᱯᱨᱚᱢᱟᱱ ᱞᱟᱹᱜᱤᱫ ᱟᱨ 5 ᱢᱤᱱᱤᱴ ᱜᱷᱚᱲᱤ ᱥᱟᱵ ᱠᱟᱛᱮ ᱟᱞᱮ ᱚᱠᱛᱚ ᱞᱮ ᱮᱢᱟᱭ ᱠᱟᱱᱟ᱾ ᱢᱟᱨᱥᱟᱞ ᱮ ᱢᱮᱱ ᱞᱮᱫ ᱫᱚ, ᱢᱟᱨᱥᱟᱞ ᱮ ᱢᱮᱱ ᱮᱠᱫᱚᱢ ᱟᱠᱚᱣᱟᱜ ᱫᱟᱹᱵᱤ ᱨᱮ ᱫᱟᱹᱵᱤ ᱫᱚᱦᱚ ᱠᱟᱛᱮ ᱱᱤᱛᱚᱜ ᱟᱭᱟᱜ ᱥᱟᱢᱟᱝ ᱨᱮᱠᱚ ᱛᱤᱸᱜᱩ ᱟᱠᱟᱱᱟ, ᱡᱟᱦᱟᱸ ᱱᱚᱰᱮ ᱢᱮᱱᱟᱜ ᱠᱚᱣᱟ, ᱨᱮᱥᱚᱱᱟᱞᱤᱥᱴ ᱡᱟᱦᱟᱸ ᱢᱮᱱᱟᱜ ᱠᱚᱣᱟ, ᱱᱩᱠᱩ ᱟᱠᱚᱣᱟᱜ ᱥᱟᱢᱟᱝ ᱨᱮ ᱟᱠᱚᱣᱟᱜ ᱟᱞᱮ, ᱟᱪᱪᱷᱟ, ᱴᱷᱤᱠ ᱟᱪᱷᱮ, ᱥᱟᱶᱛᱟ ᱮᱵᱷᱮᱱ, ᱟᱪᱪᱷᱟ, ᱟᱭᱟᱜ ᱪᱮᱫ ᱪᱤᱠᱟᱹ ᱞᱮᱠᱷᱟᱱ ᱚᱱᱠᱟᱱᱟᱜ ᱡᱮ ᱟᱡ ᱟᱞᱮ ᱪᱮᱛᱟᱱ ᱨᱮ ᱡᱟᱦᱟᱱᱟᱜ ᱩᱫᱩᱜ ᱫᱟᱲᱮᱭᱟᱜᱼᱟ? ᱪᱮᱫ ᱞᱮ ᱪᱤᱠᱟᱹᱭᱟ, ᱢᱟ ᱞᱟᱹᱭ ᱢᱮ᱾ ᱴᱷᱤᱠ, ᱴᱷᱤᱠ, ᱢᱟ᱾ ᱟᱯᱮ ᱜᱮ ᱢᱮᱱ ᱯᱮ, ᱟᱞᱮ ᱞᱮ ᱢᱮᱱᱟ᱾ ᱦᱮᱸ, ᱪᱮᱫ ᱯᱮ ᱪᱤᱠᱟᱹ ᱫᱟᱲᱮᱭᱟᱜᱼᱟ? ᱟᱨᱮ, ᱟᱞᱮ ᱢᱟ ᱮᱱᱟᱝ ᱠᱷᱚᱱ ᱟᱹᱰᱤ ᱢᱟᱨᱟᱝ ᱵᱷᱟᱭᱴᱟᱞ ᱯᱚᱭᱮᱱᱴ ᱠᱟᱱᱟ᱾ ᱱᱚᱣᱟ ᱫᱤᱥᱚᱢ ᱨᱮᱱᱟᱜ ᱛᱮᱦᱮᱧ ᱠᱷᱚᱱ ᱚᱡᱷᱟ ᱠᱚ ᱯᱩᱨᱟᱹ ᱠᱚ ᱥᱟᱦᱟ ᱩᱛᱟᱹᱨᱚᱜᱼᱟ᱾ ᱟᱢ ᱜᱮ ᱦᱟᱸᱜ ᱨᱚᱵᱤᱱ ᱜᱚᱢᱠᱮ, ᱟᱢᱮᱢ ᱪᱤᱠᱟᱹᱭᱮ ᱞᱟᱹᱜᱤᱫ, ᱠᱤᱰᱤᱨ ᱦᱚᱪᱚᱭᱮ ᱞᱟᱹᱜᱤᱫ, ᱚᱴᱟᱝ ᱮ ᱞᱟᱹᱜᱤᱫ, ᱱᱚᱣᱟ ᱠᱚ ᱞᱟᱹᱜᱤᱫ ᱛᱮ ᱟᱢ ᱫᱚᱢ ᱦᱮᱡ ᱟᱠᱟᱱᱟ ᱦᱟᱸᱜ᱾ ᱟᱢᱟᱜ ᱟᱞᱳᱠᱤᱠ ᱥᱚᱠᱛᱤ ᱥᱮ ᱫᱟᱲᱮ, ᱚᱱᱟ ᱦᱚᱸ ᱱᱩᱱᱟᱹᱜ ᱞᱟᱹᱴᱩ ᱵᱮᱱᱟᱨ ᱪᱷᱟᱯᱟᱣ ᱠᱟᱛᱮ ᱥᱚᱵᱟᱭ ᱯᱷᱮᱞ, ᱯᱨᱤᱛᱷᱤᱵᱤ ᱥᱟᱫᱷᱩ, ᱛᱟᱱᱛᱨᱤᱠ, ᱡᱳᱛᱤᱥᱤ, ᱚᱡᱷᱟ ᱥᱚᱵᱟᱭ ᱯᱷᱮᱞ᱾ ᱟᱨ ᱱᱚᱰᱮ ᱡᱟᱦᱟᱸ ᱛᱤᱱᱟᱹᱜ ᱥᱤᱫᱩ ᱢᱩᱨᱢᱩ, ᱠᱟᱹᱱᱩ ᱢᱩᱨᱢᱩ, ᱦᱮᱸ, ᱥᱟᱶᱛᱮ ᱛᱤᱞᱠᱟᱹ ᱢᱟᱹᱡᱷᱤ, ᱡᱟᱦᱟᱸ ᱛᱤᱱᱟᱹᱜ ᱪᱤᱛᱟᱹᱨ ᱮᱢ ᱠᱟᱫᱟ, ᱱᱚᱣᱟ ᱟᱢ ᱢᱟᱱᱮ ᱚᱯᱚᱢᱟᱱᱮᱫ ᱠᱚᱣᱟᱢ᱾ ᱚᱯᱚᱢᱟᱱᱮᱫ ᱠᱚᱣᱟᱢ᱾ ᱱᱩᱠᱩ ᱱᱚᱝᱠᱟᱱ ᱦᱚᱲ ᱵᱟᱠᱚ ᱛᱟᱦᱮᱸ ᱞᱮᱱᱟ᱾ ᱵᱟᱠᱚ ᱛᱟᱦᱮᱸ ᱠᱟᱱᱟ᱾ ᱵᱟ᱾ ᱟᱪᱪᱷᱟ, ᱴᱷᱤᱠ ᱟᱪᱷᱮ, ᱵᱟᱠᱚ ᱛᱟᱦᱮᱸ ᱠᱟᱱᱟ᱾ ᱟᱪᱪᱷᱟ, ᱢᱚᱫᱚᱱ ᱦᱮᱢᱵᱨᱚᱢ ᱜᱚᱢᱠᱮ, ᱟᱹᱵᱤᱱ ᱵᱟᱵᱤᱱ ᱠᱚᱱᱯᱷᱤᱭᱩᱡᱚᱜ ᱠᱟᱱᱟ ᱛᱚ, ᱨᱚᱵᱤᱱ ᱢᱟᱱᱰᱤ ᱟᱨ ᱨᱚᱵᱤᱱ ᱦᱮᱢᱵᱨᱚᱢ? ᱦᱮᱸ᱾ ᱵᱟᱱᱟᱨ ᱜᱮ ᱢᱮᱱᱟᱜ ᱞᱤᱧᱟ᱾ ᱦᱮᱸ᱾ ᱟᱹᱵᱤᱱ ᱚᱠᱚᱭ ᱚᱱᱟ, ᱢᱟᱱᱮ, ᱞᱟᱭᱤᱴ ᱴᱷᱤᱠ ᱯᱮ, ᱞᱟᱭᱤᱴ ᱴᱷᱤᱠ ᱯᱮ, ᱞᱟᱭᱤᱴ ᱚᱠᱟ ᱥᱮᱫ ᱯᱮ ᱤᱫᱤᱭᱮᱫᱼᱟ? ᱵᱟᱱᱟ ᱦᱚᱲ ᱚᱴᱟᱝ ᱞᱤᱧ ᱢᱮ᱾ ᱟᱪᱪᱷᱟ᱾ ᱟᱢ ᱞᱟᱹᱭ ᱞᱮ ᱥᱮ, ᱡᱟᱦᱟᱸ ᱛᱤᱱᱟᱹᱜ ᱠᱮᱢᱮᱨᱟᱢᱮᱱ ᱠᱚ ᱦᱤᱡᱩᱜᱼᱟ, ᱡᱚᱛᱚ ᱦᱚᱲᱟᱜ ᱠᱮᱢᱮᱨᱟᱧ ᱚᱴᱟᱝᱟ᱾ ᱦᱳᱭ᱾ ᱞᱮᱱᱥ ᱚᱴᱮᱡ ᱛᱟᱠᱚᱣᱟ᱾ ᱟᱢ ᱚᱴᱮᱡ ᱢᱮ᱾ ᱥᱟᱶᱛᱟ ᱮᱵᱷᱮᱱᱟᱜ ᱠᱮᱢᱮᱨᱟ ᱚᱴᱮᱡ ᱢᱮ᱾ ᱡᱟᱦᱟᱸ ᱥᱟᱶᱛᱟ ᱮᱵᱷᱮᱱ ᱨᱮᱱᱟᱜ ᱠᱟᱹᱢᱤ ᱠᱟᱱᱟ ᱥᱮ, ᱩᱱᱤᱭᱟᱜ ᱠᱮᱢᱮᱨᱟ ᱚᱴᱮᱡ ᱢᱮ᱾ ᱵᱚᱸᱜᱟ ᱫᱟᱲᱮ ᱛᱮ ᱚᱴᱮᱡ ᱢᱮ᱾ ᱟᱨᱮ ᱥᱟᱶᱛᱟ ᱮᱵᱷᱮᱱᱮ ᱢᱮᱛᱟᱭ ᱛᱟᱦᱮᱸ ᱠᱟᱱᱟ᱾ ᱟᱫᱚ ᱢᱚᱡᱽ ᱵᱟᱝ ᱦᱩᱭᱩᱜᱼᱟ, ᱟᱫᱚ ᱪᱤᱠᱟᱹᱛᱮ ᱢᱚᱡᱽ ᱦᱩᱭᱩᱜᱼᱟ? ᱚᱠᱛᱚ ᱯᱟᱨᱚᱢᱮᱱᱟ, ᱟᱫᱚ ᱢᱚᱡᱽ ᱫᱚ ᱵᱟᱝ ᱦᱩᱭᱩᱜᱼᱟ᱾ ᱟᱫᱚ ᱢᱚᱡᱽ ᱵᱟᱝ ᱮᱵᱟᱨ ᱤᱧ ᱞᱟᱹᱭᱫᱟ, ᱢᱟ ᱟᱢᱮᱢ ᱚᱴᱮᱡ ᱨᱮᱱᱟᱜ ᱠᱟᱛᱷᱟ ᱞᱟᱹᱭᱟ ᱥᱮ, ᱤᱧ ᱥᱟᱢᱟᱝ ᱨᱮ ᱠᱮᱢᱮᱨᱟ ᱵᱟᱨ ᱵᱟᱨ ᱱᱚᱣᱟᱢ ᱱᱳᱴᱤᱥ ᱠᱟᱫᱤᱧᱟ, ᱨᱚᱵᱤᱱ ᱵᱟᱹᱵᱩ ᱤᱧ ᱥᱟᱢᱟᱝ ᱨᱮ ᱡᱮᱱᱚ ᱚᱠᱚᱭ ᱵᱟᱠᱚ ᱦᱤᱡᱩᱜ, ᱵᱟᱝᱠᱷᱟᱱ ᱠᱚ ᱚᱴᱟᱝᱚᱜᱼᱟ, ᱵᱟᱝᱠᱷᱟᱱ ᱚᱴᱮᱡᱚᱜ ᱛᱟᱠᱚᱣᱟ᱾ ᱢᱚᱪᱟᱧ ᱵᱚᱱᱫᱚ ᱠᱟᱛᱟ ᱠᱚᱣᱟ, ᱟᱞᱮ ᱩᱱ ᱜᱷᱟᱹᱲᱤᱡ ᱞᱮ ᱨᱚᱲᱮᱜᱼᱟ᱾ ᱛᱮᱦᱮᱧ ᱢᱚᱪᱟ ᱵᱚᱱᱫᱚᱭ ᱛᱟᱞᱮ ᱢᱮ᱾ ᱨᱚᱵᱤᱱ ᱵᱟᱹᱵᱩ᱾ ᱢᱚᱪᱟ ᱵᱚᱱᱫᱚᱭ ᱢᱮ᱾ ᱟᱢ, ᱤᱧ ᱵᱩᱡᱷᱟᱹᱣ ᱫᱟᱲᱮᱭᱟᱜ ᱠᱟᱱᱟ, ᱟᱢ ᱢᱚᱪᱟ ᱵᱚᱱᱫᱚᱭ ᱢᱮ᱾ ᱟᱢ ᱪᱤᱠᱟᱹᱭᱮᱱᱟ? ᱨᱚᱵᱤᱱ ᱦᱮᱢᱵᱨᱚᱢᱟᱜ ᱢᱚᱪᱟ ᱵᱚᱱᱫᱚᱭ ᱢᱮ, ᱟᱞᱟᱝ ᱞᱟᱫ ᱛᱟᱭ ᱢᱮ, ᱡᱤᱣᱤ ᱦᱟᱛᱟᱣ ᱛᱟᱭ ᱢᱮ ᱵᱚᱸᱜᱟ ᱫᱟᱲᱮᱛᱮ᱾ ᱡᱚᱛᱚ ᱠᱤᱪᱷᱩ ᱞᱟᱹᱭ ᱠᱟᱜ᱾ ᱦᱳᱭ, ᱚᱱᱟᱜᱮ ᱢᱚᱫᱚᱱ ᱦᱮᱢᱵᱨᱚᱢᱟᱜ ᱡᱟᱦᱟᱸ ᱵᱚᱸᱜᱟ ᱫᱟᱲᱮ ᱠᱟᱱ ᱛᱟᱭᱟ, ᱱᱚᱣᱟᱛᱮ ᱨᱚᱵᱤᱱ ᱦᱮᱢᱵᱨᱚᱢᱟᱜ ᱟᱞᱟᱝ ᱞᱟᱫ ᱛᱟᱭ ᱢᱮ, ᱡᱤᱣᱤ ᱦᱟᱛᱟᱣ ᱛᱟᱭ ᱢᱮ, ᱪᱤᱰᱤᱨ ᱦᱚᱪᱚᱭᱮᱢ, ᱥᱮᱛᱟ ᱵᱮᱱᱟᱣᱮᱢ, ᱯᱩᱥᱤ ᱵᱮᱱᱟᱣᱮᱢ, ᱡᱟᱦᱟᱸ ᱞᱮᱠᱟᱭᱮᱢ, ᱟᱢ ᱚᱱᱟ ᱚᱱᱠᱟᱱᱟᱜ ᱮᱵᱷᱤᱰᱮᱱᱥ ᱩᱫᱩᱜ ᱛᱟᱢ᱾ ᱟᱨ ᱵᱟᱠᱷᱟᱡ ᱛᱤᱦᱤᱧ ᱠᱷᱚᱡ ᱟᱢ ᱚᱡᱷᱟ ᱧᱩᱛᱩᱢ ᱛᱮ ᱱᱚᱝᱠᱟᱱᱟᱜ ᱵᱷᱚᱱᱰᱟᱢᱤ ᱵᱟᱹᱜᱤ ᱦᱩᱭᱩᱜ ᱛᱟᱢᱟ, ᱟᱨ ᱤᱢᱤᱰᱤᱭᱮᱴᱞᱤ ᱟᱢ ᱞᱤᱜᱟᱞᱤ ᱮᱠᱥᱮᱱ ᱠᱚ ᱦᱟᱛᱟᱣᱟ ᱟᱢ ᱪᱮᱛᱟᱱ ᱨᱮ, ᱡᱟᱦᱟᱸ ᱛᱤᱱᱟᱹᱜ ᱟᱯᱮ ᱞᱮᱠᱟᱱ ᱱᱚᱝᱠᱟᱱ ᱢᱮᱱᱟᱜ ᱠᱚᱣᱟ ᱵᱷᱚᱱᱰᱟᱵᱟᱡᱤ ᱦᱚᱲ ᱠᱚ᱾ ᱪᱮᱫ ᱮᱢ ᱢᱮᱱᱮᱜᱼᱟ? ᱥᱟᱶᱛᱟ ᱮᱵᱷᱮᱱ ᱪᱮᱫ ᱞᱟᱹᱭᱫᱟ? ᱵᱟᱝ ᱵᱟᱵᱟ, ᱛᱤᱞᱠᱟᱹ ᱢᱟᱹᱡᱷᱤᱭᱟᱜ ᱡᱤᱣᱤ ᱪᱟᱞᱟᱜᱼᱟ, ᱢᱟᱭᱟᱢ ᱞᱟᱹᱜᱤᱫ ᱵᱷᱚᱜᱽᱱᱟᱰᱤ ᱥᱮᱸᱜᱮᱞ ᱡᱩᱞᱩᱜᱼᱟ᱾ ᱵᱟᱭ ᱠᱩᱥᱤᱭᱟᱜᱼᱟ ᱢᱚᱫᱚᱱ᱾ ᱵᱟᱭ ᱠᱩᱥᱤᱭᱟᱜᱼᱟ᱾ ᱪᱮᱫ ᱮ ᱠᱩᱞᱤᱭᱮᱫ ᱢᱮᱭᱟ, ᱪᱮᱫ ᱛᱮᱞᱟᱢ ᱮᱢ ᱫᱟ? ᱟᱪᱪᱷᱟ, ᱨᱚᱵᱤᱱ, ᱱᱚᱣᱟ ᱠᱚ ᱡᱩᱫᱤ ᱢᱚᱫᱚᱱ ᱦᱮᱢᱵᱨᱚᱢ ᱵᱟᱭ ᱠᱩᱥᱤᱭᱟᱜᱼᱟ, ᱤᱱᱟᱹᱠᱷᱟᱱ ᱚᱱᱟ ᱪᱮᱞᱮᱧᱡᱽ ᱫᱚ ᱪᱮᱫᱟᱜ ᱮ ᱮᱢ ᱞᱮᱫᱟ? ᱵᱟᱭ ᱠᱩᱥᱤᱭᱟᱜ ᱠᱷᱟᱱ? ᱯᱷᱮᱢᱟᱥᱚᱜ ᱞᱟᱹᱜᱤᱫ᱾ ᱮᱱᱠᱷᱟᱱ ᱟᱭᱟᱜ ᱵᱤᱡᱽᱱᱮᱥ ᱪᱟᱹᱞᱩᱜᱼᱟ᱾ ᱮᱱᱠᱷᱟᱱ ᱦᱚᱲ ᱩᱱᱤ ᱡᱮᱢᱚᱱ ᱚᱱᱛᱮ ᱩᱱᱤ ᱟᱵᱚ ᱜᱩᱨᱩ ᱚᱡᱷᱟ ᱡᱮᱢᱚᱱᱮ ᱮᱦᱚᱵ ᱟᱠᱟᱫ ᱱᱟᱜᱤ ᱴᱩᱰᱩ, ᱚᱱᱠᱟ ᱡᱟᱦᱟᱸ ᱵᱷᱟᱭᱨᱟᱞ ᱟᱠᱟᱱ ᱥᱮ, ᱱᱩᱭ ᱵᱷᱟᱭᱨᱟᱞ ᱠᱷᱚᱡᱚᱜ ᱠᱟᱱ ᱛᱟᱦᱮᱱᱟ᱾ ᱢᱮᱱᱠᱷᱟᱱ ᱛᱤᱦᱤᱧ ᱱᱟᱜᱤ, ᱦᱟᱯᱮ ᱱᱟᱥᱮᱭᱟᱜ, ᱱᱟᱥᱮᱭᱟᱜ, ᱡᱮᱢᱚᱱ ᱱᱟᱜᱤ, ᱦᱟᱯᱮ ᱱᱟᱥᱮᱭᱟᱜ, ᱱᱟᱥᱮᱭᱟᱜ, ᱱᱟᱜᱤ ᱴᱩᱰᱩ ᱵᱟᱭ ᱮᱠᱥᱯᱳᱡᱽ ᱟᱠᱟᱱᱟ᱾ ᱨᱚᱵᱤᱱ ᱦᱮᱢᱵᱨᱚᱢ᱾ ᱦᱟᱯᱮ ᱫᱟᱫᱟ, ᱱᱟᱜᱤ ᱴᱩᱰᱩ ᱡᱮᱢᱚᱱ ᱵᱟᱭ ᱮᱠᱥᱯᱳᱡᱽ ᱟᱠᱟᱱᱟ, ᱱᱩᱭ ᱫᱚ ᱢᱚᱫᱚᱱ ᱦᱮᱢᱵᱨᱚᱢ ᱫᱚ ᱵᱮᱪᱟᱨᱟ ᱮᱠᱥᱯᱳᱡᱽ ᱮᱱᱟᱭ ᱡᱩᱠᱛᱤᱵᱟᱫᱤ ᱠᱚᱴᱷᱮᱱ, ᱨᱮᱥᱱᱟᱞ ᱠᱚᱴᱷᱮᱱ᱾ ᱱᱟᱜᱤ ᱥᱚᱨᱮᱱ, ᱱᱟᱜᱤ ᱥᱚᱨᱮᱱ᱾ ᱥᱚᱨᱤ, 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 ᱤᱠᱟᱹᱧ ᱠᱷᱚᱡᱚᱜ ᱠᱟᱱᱟ ᱫᱤᱥᱚᱢ ᱦᱚᱲ ᱴᱷᱮᱱ᱾ ᱥᱟᱨᱱᱟ ᱫᱷᱚᱨᱚᱢ ᱜᱩᱨᱩ ᱟᱭᱳ᱾ ᱮᱠᱟᱞ, ᱮᱠᱟᱞ, ᱱᱩᱭ ᱫᱚ ᱠᱟᱱᱟᱭ ᱥᱟᱹᱨᱤ ᱫᱷᱚᱨᱚᱢ ᱛᱟᱱᱛᱨᱤᱠ, ᱟᱨ ᱢᱤᱫ ᱱᱤᱛᱚᱜ ᱴᱨᱮᱱᱰᱤᱝ ᱨᱮ ᱢᱮᱱᱟᱭᱟ ᱥᱟᱨᱱᱟ ᱫᱷᱚᱨᱚᱢ ᱜᱩᱨᱩ ᱟᱭᱳ᱾ ᱩᱱᱤ ᱢᱟ ᱵᱟᱭ ᱮᱠᱥᱯᱳᱡᱽ ᱠᱟᱱᱛᱮ ᱱᱤᱛ ᱦᱚᱸ ᱪᱟᱹᱞᱩᱜ ᱠᱟᱱ ᱛᱟᱭᱟ ᱵᱤᱡᱽᱱᱮᱥ᱾ ᱟᱹᱰᱤ ᱞᱚᱜᱚᱱ, ᱱᱟᱥᱮ ᱠᱷᱟᱹᱞᱤ ᱫᱤᱥᱚᱢ ᱦᱚᱲ ᱛᱟᱺᱜᱤ ᱛᱟᱵᱚᱱ ᱯᱮ᱾ ᱟᱨ ᱱᱩᱭ ᱢᱚᱫᱚᱱ ᱦᱮᱢᱵᱨᱚᱢ ᱛᱤᱱᱟᱹᱜ ᱮᱠᱥᱯᱳᱡᱽ ᱮᱱᱟ᱾ ᱟᱪᱪᱷᱟ, ᱮᱵᱟᱨ ᱤᱧᱟᱹᱜ ᱢᱤᱫᱴᱮᱱ ᱢᱩᱪᱟᱹᱫ ᱠᱩᱠᱞᱤ᱾ ᱟᱪᱪᱷᱟ, ᱢᱚᱫᱚᱱ ᱦᱮᱢᱵᱨᱚᱢ ᱜᱚᱝᱠᱮ, ᱱᱚᱣᱟ ᱠᱚ ᱡᱟᱦᱟᱸ ᱛᱤᱱᱟᱹᱜ ᱧᱮᱞ ᱦᱩᱭᱱᱟ ᱡᱮ ᱟᱢᱟᱜ ᱫᱚ ᱢᱤᱫᱴᱟᱝ ᱦᱚᱸ ᱫᱟᱲᱮ ᱵᱟᱹᱱᱩᱜ ᱛᱟᱢᱟ, ᱪᱮᱫ ᱜᱮ ᱵᱟᱹᱱᱩᱜ ᱛᱟᱭᱟ᱾ ᱵᱟᱹᱱᱩᱜ ᱛᱟᱢᱟ᱾ ᱮᱵᱟᱨ ᱟᱢ ᱴᱷᱮᱱ ᱠᱩᱠᱞᱤ ᱛᱟᱦᱮᱱ ᱠᱟᱱᱟ, ᱟᱢ ᱱᱚᱣᱟ ᱵᱤᱡᱽᱱᱮᱥ ᱮᱢ ᱪᱟᱹᱞᱩ ᱤᱫᱤᱭᱟ ᱥᱮᱢ ᱵᱚᱱᱫᱚᱭᱟ? ᱟᱢ ᱱᱚᱣᱟ ᱡᱟᱦᱟᱸ ᱵᱤᱡᱽᱱᱮᱥ ᱟᱢ ᱚᱱᱟ ᱞᱟᱹᱭ ᱢᱮ ᱠᱮᱢᱮᱨᱟ ᱥᱟᱢᱟᱝ ᱨᱮ᱾ ᱪᱟᱹᱞᱩᱭᱟᱢ ᱥᱮᱢ ᱵᱚᱱᱫᱚ ᱤᱫᱤᱭᱟ? ᱵᱟᱝᱟ, ᱤᱧ ᱫᱚ ᱵᱟᱹᱧ ᱵᱚᱱᱫᱚᱭ ᱛᱤᱧᱟ, ᱡᱤᱣᱤ ᱪᱟᱞᱟᱜ ᱛᱤᱧᱟ, ᱢᱟᱭᱟᱢ ᱞᱤᱸᱜᱤᱜ ᱛᱤᱧᱟ᱾ ᱪᱮᱫ? ᱛᱚ ᱩᱫᱩᱜ ᱢᱮ᱾ ᱡᱤᱣᱤ ᱪᱟᱞᱟᱣ ᱛᱤᱧᱟ᱾ ᱞᱤᱠᱷᱤᱛ ᱵᱷᱟᱵᱮ ᱱᱚᱰᱮ ᱮᱢ ᱠᱟᱜ ᱥᱮ᱾ ᱪᱮᱞᱮᱧᱡᱽ ᱱᱚᱰᱮ ᱞᱤᱠᱷᱤᱛ ᱵᱷᱟᱵᱮ ᱮᱢ ᱠᱟᱱᱟ ᱥᱮ? ᱱᱚᱰᱮ ᱞᱤᱠᱷᱤᱛ ᱵᱷᱟᱵᱮ ᱮᱢ ᱠᱟᱜᱼᱟ᱾ ᱱᱚᱜᱼᱚᱭ ᱞᱤᱠᱷᱤᱛ ᱵᱷᱟᱵᱮ ᱮᱢ ᱠᱟᱜᱼᱟ ᱜᱚᱝᱠᱮ᱾ ᱤᱧ ᱫᱚ ᱢᱚᱫᱚᱱ ᱦᱮᱢᱵᱨᱚᱢ ᱫᱚ ᱛᱤᱥ ᱨᱮᱦᱚᱸ᱾ ᱪᱮᱫ ᱛᱤᱥ ᱨᱮᱦᱚᱸ? ᱛᱤᱥ ᱨᱮᱦᱚᱸ᱾ ᱡᱤᱞᱩᱜᱼᱟᱭ᱾ ᱫᱟᱲᱮ ᱩᱫᱩᱜ ᱢᱮ᱾ ᱫᱟᱲᱮ ᱩᱫᱩᱜ ᱢᱮ᱾ ᱡᱤᱞᱩᱜᱼᱟᱭ, ᱡᱤᱞᱩᱜᱼᱟᱭ᱾ ᱞᱤᱠᱷᱤᱛ ᱵᱷᱟᱵᱮ ᱮᱢ ᱠᱟᱱᱟᱢ ᱱᱚᱰᱮ, ᱱᱚᱣᱟ ᱥᱟᱵ ᱢᱮ᱾ ᱛᱤᱥ ᱨᱮᱦᱚᱸ ᱢᱚᱫᱚᱱ ᱦᱮᱢᱵᱨᱚᱢ ᱫᱚ ᱵᱟᱭ ᱞᱤᱠᱷᱤᱛ ᱵᱷᱟᱵᱮ ᱮᱢ ᱠᱟᱜ ᱞᱮᱭᱟ ᱚᱱᱮ᱾ ᱚᱠᱟᱴᱟᱜ ᱠᱟᱹᱢᱤ ᱦᱚᱸᱛᱚ ᱵᱟᱢ ᱫᱟᱲᱮᱭᱟᱜ ᱛᱟᱢᱟ ᱟᱨ ᱚᱱᱠᱟ ᱵᱟᱭ ᱯᱟᱹᱪᱩᱜᱼᱟ, ᱩᱱᱟᱹᱜ ᱮᱢ ᱵᱟᱭ ᱯᱟᱹᱪᱩᱜᱼᱟ᱾ ᱱᱤᱛᱚᱜ ᱪᱮᱫᱟᱜ ᱮᱢ ᱱᱤᱡᱮ ᱯᱟᱹᱪᱩᱜ ᱠᱟᱱᱟ? ᱵᱟᱭ ᱯᱟᱹᱪᱩᱜᱼᱟ᱾ ᱢᱚᱫᱚᱱ ᱦᱮᱢᱵᱨᱚᱢ ᱡᱩᱫᱤ ᱡᱟᱦᱟᱱᱟᱜ ᱵᱟᱭ ᱫᱟᱲᱮᱭᱟᱜᱼᱟ, ᱢᱚᱫᱚᱱ ᱦᱮᱢᱵᱨᱚᱢ ᱡᱩᱫᱤ ᱡᱟᱦᱟᱱᱟᱜ ᱵᱟᱭ ᱫᱟᱲᱮᱭᱟᱜᱼᱟ, ᱱᱚᱣᱟ ᱠᱟᱹᱢᱤ ᱵᱚᱱᱫᱚ ᱦᱩᱭᱩᱜ ᱛᱟᱭᱟ ᱟᱨ ᱵᱟᱠᱷᱟᱱ ᱞᱤᱜᱟᱞᱤ ᱵᱷᱟᱵᱮ ᱮᱠᱥᱮᱱ ᱦᱟᱛᱟᱣ ᱦᱩᱭᱩᱜᱼᱟ ᱱᱩᱭᱟᱜ ᱪᱮᱛᱟᱱ ᱨᱮ᱾ ᱮᱠᱟᱞ, ᱮᱠᱟᱞ, ᱮᱠᱟᱞ᱾ ᱟᱡ ᱚᱱᱟ ᱞᱟᱹᱭ ᱢᱟᱭ ᱡᱮ ᱟᱡ ᱪᱮᱫ ᱮ ᱪᱤᱠᱟᱹᱭᱟ ᱱᱤᱛᱚᱜ᱾ ᱮᱠ ᱛᱚ ᱩᱫᱩᱜ ᱢᱮ᱾ ᱟᱡ ᱱᱚᱣᱟᱭ ᱵᱚᱱᱫᱚᱭᱟᱭ ᱥᱮ ᱵᱟᱝ? ᱡᱩᱫᱤ ᱵᱟᱭ ᱵᱚᱱᱫᱚᱭᱟ, ᱱᱚᱣᱟ ᱜᱮ ᱢᱩᱪᱟᱹᱫ ᱠᱩᱠᱞᱤ ᱡᱮ ᱟᱢ ᱵᱚᱱᱫᱚᱭᱟᱢ ᱥᱮ ᱨᱚᱵᱤᱱ ᱦᱮᱢᱵᱨᱚᱢ ᱜᱚᱝᱠᱮ, ᱨᱚᱵᱤᱱ ᱦᱮᱢᱵᱨᱚᱢ ᱜᱚᱝᱠᱮ, ᱪᱮᱫᱟᱜ ᱥᱮ ᱟᱢ ᱫᱚ ᱢᱚᱫᱚᱱ, ᱯᱩᱨᱟᱹᱯᱩᱨᱤᱢ ᱮᱠᱥᱯᱳᱡᱽ᱾ ᱨᱚᱵᱤᱱ ᱦᱮᱢᱵᱨᱚᱢ ᱜᱚᱝᱠᱮ, ᱢᱚᱫᱚᱱ ᱦᱮᱢᱵᱨᱚᱢ ᱡᱩᱫᱤ ᱵᱚᱸᱜᱟ ᱫᱟᱲᱮ ᱵᱟᱭ ᱩᱫᱩᱜ ᱫᱟᱲᱮᱭᱟᱜᱼᱟ, ᱛᱟᱦᱚᱞᱮ ᱛᱤᱦᱤᱧ ᱠᱷᱚᱡ ᱜᱮ ᱱᱚᱣᱟ ᱜᱨᱟᱣᱩᱱᱰ ᱠᱷᱚᱡ ᱵᱚᱱᱫᱚ ᱩᱛᱟᱹᱨ ᱢᱟ᱾ ᱟᱨ ᱵᱟᱠᱷᱟᱡ ᱫᱚ ᱫᱤᱥᱚᱢ ᱦᱚᱲ ᱴᱷᱮᱡ ᱤᱠᱟᱹᱭ ᱠᱷᱚᱡᱚᱜ ᱢᱟ᱾ ᱫᱤᱥᱚᱢ ᱦᱚᱲ ᱴᱷᱮᱡ ᱤᱠᱟᱹᱭ ᱠᱷᱚᱡᱚᱜ ᱢᱟ, ᱟᱨ ᱱᱚᱝᱠᱟᱱᱟᱜ ᱵᱟᱭ ᱠᱟᱹᱢᱤᱭᱟ, ᱵᱟᱠᱷᱟᱡ ᱞᱤᱜᱟᱞᱤ ᱮᱠᱥᱮᱱ ᱦᱟᱛᱟᱣ ᱛᱮ ᱵᱟᱫᱽᱫᱷᱚ᱾ ᱭᱮᱥ᱾ ᱚᱠᱛᱚ ᱵᱤᱞᱚᱢᱚᱜ ᱠᱟᱱᱟ᱾ ᱟᱞᱮ 5 ᱢᱤᱱᱤᱴ ᱟᱢ ᱴᱟᱭᱤᱢ ᱞᱮ ᱮᱢ ᱠᱟᱜ ᱢᱮᱭᱟ᱾ 5 ᱢᱤᱱᱤᱴ᱾ ᱤᱧ ᱫᱚ ᱦᱳᱭ, ᱟᱹᱵᱤᱱᱟᱜ ᱤᱠᱟᱹ ᱵᱟᱹᱧ ᱠᱷᱚᱡᱚᱜᱼᱟ, ᱡᱮᱞ ᱨᱮᱧ ᱠᱷᱟᱴᱟᱜᱼᱟ᱾ ᱤᱠᱟᱹ ᱵᱟᱹᱧ ᱠᱷᱚᱡᱚᱜᱼᱟ, ᱡᱮᱞ ᱨᱮᱧ ᱱᱩᱭ ᱢᱟᱱᱚᱥᱤᱠ ᱵᱤᱢᱟᱨᱤ ᱦᱚᱲ ᱠᱟᱱᱟᱭ ᱱᱩᱭ᱾ ᱢᱚᱫᱚᱱ ᱦᱮᱢᱵᱨᱚᱢ ᱧᱮᱞ ᱠᱟᱭ ᱯᱮ, ᱢᱟᱱᱚᱥᱤᱠ ᱵᱤᱢᱟᱨᱤ ᱦᱚᱲ ᱠᱟᱱᱟᱭ, ᱧᱮᱞ ᱴᱷᱤᱠ ᱠᱟᱭ ᱯᱮ᱾ ᱟᱨ ᱡᱟᱦᱟᱸᱭ ᱠᱚᱯᱮ ᱞᱟᱹᱭᱮᱫ ᱛᱟᱦᱮᱸ ᱥᱮ ᱚᱡᱷᱟᱣᱟᱜ ᱛᱟᱱᱛᱨᱤᱠᱟᱜ ᱪᱤᱞᱤ ᱠᱚ ᱟᱹᱰᱤ ᱫᱟᱲᱮ ᱢᱮᱱᱟᱜ ᱠᱟᱜ, ᱟᱯᱮ ᱴᱷᱮᱱ ᱤᱧᱟᱹᱜ ᱳᱯᱮᱱ ᱪᱮᱞᱮᱧᱡᱽ ᱟᱞᱮ ᱯᱟᱦᱴᱟ ᱥᱮᱫ ᱠᱷᱚᱱᱟᱜ, ᱱᱚᱝᱠᱟ ᱦᱤᱡᱩᱜ ᱛᱟᱵᱚᱱ ᱯᱮ ᱫᱮᱞᱟ, ᱞᱤᱠᱷᱤᱛᱚ ᱵᱷᱟᱵᱮ, ᱞᱤᱜᱮᱞ ᱵᱷᱟᱵᱮ ᱫᱮᱞᱟ ᱵᱚ ᱫᱩᱲᱩᱵ ᱟᱵᱚ, ᱨᱚᱯᱚᱲ ᱟᱵᱚ, ᱵᱟᱵᱚ ᱛᱟᱯᱟᱢᱟ, ᱵᱟᱵᱚ ᱠᱷᱟᱹᱯᱟᱹᱨᱤᱜᱼᱟ᱾ ᱟᱸᱡᱚᱢ ᱠᱮᱜᱼᱟ ᱵᱚᱱ᱾ ᱟᱞᱮ ᱞᱮ ᱛᱷᱤᱨ ᱟᱠᱟᱱ ᱛᱟᱦᱮᱱᱟ, ᱥᱟᱶᱛᱟ ᱮᱵᱷᱮᱱ, ᱟᱞᱮ ᱟᱹᱰᱤ ᱜᱷᱟᱹᱲᱤᱡ ᱞᱮ ᱛᱷᱤᱨ ᱟᱠᱟᱱ ᱛᱟᱦᱮᱸᱜᱼᱟ ᱥᱮ, ᱢᱚᱠᱟ ᱞᱮ ᱮᱢᱟᱫᱮ ᱛᱟᱦᱮᱱᱟ ᱥᱮ? ᱟᱞᱮ ᱚᱠᱚᱭ ᱦᱚᱸ ᱱᱩᱭ ᱟᱞᱮ ᱵᱟᱞᱮ ᱨᱚᱲ ᱠᱟᱫᱮ ᱛᱟᱦᱮᱸᱫ ᱪᱮᱫ ᱦᱚᱸ, ᱛᱷᱤᱨ ᱛᱷᱟᱨ ᱟᱞᱮ ᱩᱱᱤᱭᱟᱜ ᱠᱟᱛᱷᱟ ᱞᱮ ᱟᱸᱡᱚᱢᱮᱫ ᱛᱟᱦᱮᱱᱟ᱾ ᱟᱸᱡᱚᱢ ᱠᱮᱜᱼᱟ ᱵᱚᱱ ᱥᱟᱱᱟᱢ ᱫᱤᱥᱚᱢ ᱦᱚᱲ, ᱱᱤᱛᱚᱜ ᱢᱚᱫᱚᱱ ᱦᱮᱢᱵᱨᱚᱢ ᱠᱳᱱᱳ ᱵᱚᱸᱜᱟ ᱫᱟᱲᱮ ᱵᱟᱭ ᱩᱫᱩᱜ ᱫᱟᱲᱮᱭᱟᱜ ᱠᱟᱱᱟ, ᱢᱮᱛᱟᱭ ᱠᱟᱱᱟ ᱠᱚ ᱤᱠᱟᱹ ᱠᱷᱚᱡᱚᱜ ᱢᱮ, ᱢᱮᱱᱫᱟᱭ ᱤᱠᱟᱹ ᱵᱟᱹᱧ ᱠᱷᱚᱡᱚᱜᱼᱟ, ᱡᱮᱞᱤᱧ ᱠᱷᱟᱴᱟᱜᱼᱟ᱾ ᱱᱚᱰᱮ ᱟᱹᱰᱤ ᱢᱟᱨᱟᱝ ᱠᱟᱛᱷᱟ ᱢᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱛᱟᱱᱛᱨᱤᱠ, ᱥᱟᱹᱨᱤ ᱫᱷᱚᱨᱚᱢ ᱨᱮᱱᱟᱜ ᱥᱮᱱᱴᱤᱢᱮᱱᱴ ᱤᱫᱤ ᱠᱟᱛᱮ ᱱᱩᱱ ᱢᱟᱨᱟᱝ ᱠᱟᱛᱷᱟᱭ ᱨᱚᱲᱮᱜᱼᱟ᱾ ᱩᱱᱟᱹᱜ ᱜᱟᱱ ᱵᱚᱸᱜᱟ ᱵᱩᱨᱩ ᱚᱠᱟᱨᱮᱱ ᱡᱷᱩᱲᱮ ᱯᱟᱛᱷᱟᱲᱮ ᱟᱹᱜᱩ ᱠᱟᱛᱮ ᱮ ᱡᱚᱲᱟᱣ ᱠᱚ ᱠᱟᱱᱟ ᱥᱟᱹᱨᱤ ᱫᱷᱚᱨᱚᱢ ᱨᱮ᱾ ᱢᱮᱱᱠᱷᱟᱱ ᱥᱟᱹᱨᱤ ᱫᱷᱚᱨᱚᱢ ᱫᱩᱞᱟᱹᱲᱤᱭᱟᱹ ᱠᱚ ᱪᱮᱫ ᱵᱚᱱ ᱢᱮᱱᱟ? ᱢᱚᱫᱚᱱ ᱦᱮᱢᱵᱨᱚᱢ ᱤᱫᱤ ᱠᱟᱛᱮ ᱪᱮᱫ ᱵᱚᱱ ᱢᱮᱱᱟ? ᱡᱟᱦᱟᱸ ᱥᱟᱹᱨᱤ ᱫᱷᱚᱨᱚᱢ ᱤᱫᱤ ᱠᱟᱛᱮ ᱡᱟᱦᱟᱸ ᱥᱮᱱᱴᱤᱢᱮᱱᱴ ᱠᱟᱛᱷᱟᱭ ᱡᱚᱲᱟᱣ ᱟᱹᱜᱩᱭᱮᱜᱼᱟ, ᱟᱵᱚ ᱚᱠᱟ ᱞᱮᱠᱟᱨᱮ ᱛᱷᱤᱨ ᱵᱚᱱ ᱛᱟᱦᱮᱱᱟ ᱱᱚᱝᱠᱟᱱ ᱵᱷᱚᱱᱰᱚᱵᱟᱡᱤ ᱚᱡᱷᱟ ᱠᱚ ᱤᱫᱤ ᱠᱟᱛᱮ, ᱛᱟᱱᱛᱨᱤᱠ ᱠᱚ ᱤᱫᱤ ᱠᱟᱛᱮ ᱚᱠᱟ ᱡᱟᱭᱜᱟ ᱨᱮᱜᱮ ᱵᱚᱱ ᱫᱚᱦᱚ ᱠᱚᱣᱟ? ᱱᱚᱝᱠᱟᱱ ᱚᱡᱷᱟ ᱠᱚ ᱧᱮᱞ ᱴᱷᱤᱠ ᱠᱟᱠᱚ ᱯᱮ᱾ ᱡᱟᱦᱟᱸᱭ, ᱤᱧ ᱢᱤᱫ ᱠᱟᱛᱷᱟᱧ ᱞᱟᱹᱭᱮᱫ ᱥᱟᱶᱛᱟ ᱮᱵᱷᱮᱱ, ᱥᱟᱯᱷᱟ ᱥᱟᱯᱷᱟᱧ ᱵᱚᱱᱟ᱾ ᱡᱟᱦᱟᱸᱭ ᱚᱡᱷᱟ ᱜᱮ ᱵᱮᱥ ᱢᱮᱱᱛᱮ ᱦᱚᱸ ᱪᱤᱞᱤ ᱵᱟᱹᱱᱩᱜ ᱠᱚᱣᱟ, ᱱᱟᱯᱟᱭ ᱚᱡᱷᱟ ᱢᱮᱱᱛᱮ ᱦᱚᱸ ᱵᱟᱹᱱᱩᱜ ᱠᱚᱣᱟ, ᱵᱟᱹᱲᱤᱡ ᱚᱡᱷᱟ ᱢᱮᱱᱛᱮ ᱦᱚᱸ ᱪᱤᱞᱤ ᱵᱟᱹᱱᱩᱜ ᱠᱚᱣᱟ᱾ ᱡᱚᱛᱚ ᱜᱮ ᱵᱟᱹᱲᱤᱡ ᱠᱟᱱᱟ ᱠᱚ᱾ ᱡᱮ ᱡᱚᱛᱚ ᱵᱚᱲᱚ ᱛᱟᱱᱛᱨᱤᱠ ᱥᱚᱠᱷᱟ ᱡᱟᱱ ᱜᱩᱨᱩ ᱯᱤᱲ ᱵᱟᱵᱟ ᱥᱮ ᱛᱚᱛᱚ ᱵᱚᱲᱚ ᱛᱟᱱᱛᱨᱤᱠ ᱠᱤ ᱯᱨᱚᱛᱟᱨᱚᱠ, ᱴᱷᱟᱠᱵᱟᱡᱽ, ᱫᱚᱜᱟᱵᱟᱡᱽ᱾ ᱦᱩᱭ ᱟᱠᱟᱱ᱾ ᱪᱚᱴ ᱪᱟᱸᱫᱚ᱾ ᱪᱚᱴ ᱪᱟᱸᱫᱚ, ᱪᱚᱴ ᱪᱟᱸᱫᱚ ᱦᱚᱦᱚᱣᱟᱭ ᱢᱮ ᱱᱤᱛᱚᱜ, ᱵᱟᱧᱪᱟᱣ ᱢᱮᱭᱟ᱾ ᱟᱨ ᱵᱟᱠᱷᱟᱱ ᱚᱴᱟᱝᱚᱜ᱾ ᱛᱤᱠᱤᱱ ᱠᱷᱚᱱᱟᱜ ᱥᱟᱶᱛᱟ ᱨᱮᱱ ᱛᱤᱠᱤᱱ ᱠᱷᱚᱱᱟᱜ ᱢᱮᱫ ᱵᱟᱭ ᱫᱚᱦᱚ ᱫᱟᱲᱮᱭᱟᱜ ᱠᱟᱱᱟ᱾ ᱟᱢ ᱜᱮᱢ ᱞᱟᱹᱭ ᱠᱮᱜᱼᱟ ᱵᱷᱟᱹᱭ, ᱯᱮᱲᱟ ᱨᱩᱯ ᱛᱮᱵᱚᱱ ᱯᱮᱲᱟ ᱨᱩᱯ ᱛᱮᱜᱮ ᱛᱚ ᱚᱠᱚᱭ ᱪᱮᱫ ᱪᱤᱠᱟᱹ ᱟᱠᱟᱫ ᱢᱮᱭᱟ? ᱫᱩᱥᱢᱟᱹᱱᱤ ᱠᱟᱱ ᱟᱢ ᱟᱢᱟᱜ ᱡᱟᱦᱟᱸ ᱠᱟᱹᱢᱤ ᱠᱟᱱᱟ, ᱠᱮᱢᱨᱟ ᱨᱮ ᱦᱩᱭᱩᱜ ᱠᱟᱱᱟ, ᱡᱟᱜᱮ ᱦᱩᱭᱩᱜ ᱠᱟᱱᱟ, ᱚᱱ ᱠᱮᱢᱨᱟ ᱦᱩᱭᱩᱜ ᱠᱟᱱᱟ, ᱟᱞᱮ ᱪᱮᱫ ᱜᱮ ᱵᱟᱞᱮ ᱪᱤᱠᱟᱹ ᱟᱠᱟᱫ ᱢᱮᱭᱟ, ᱡᱚᱴᱮᱫ ᱵᱟᱞᱮ ᱡᱚᱴᱮᱫ ᱟᱠᱟᱫ ᱢᱮᱭᱟ᱾ ᱛᱤᱠᱤᱱ ᱠᱷᱚᱱᱟᱜ ᱧᱩᱦᱩᱢᱮᱢ ᱚᱠᱟ ᱨᱮ ᱮᱢᱟᱜ ᱢᱮ ᱛᱟᱦᱮᱱᱟ? ᱠᱳᱱᱳ ᱮᱢ ᱠᱟᱛᱮ ᱨᱮᱦᱚᱸ ᱡᱩᱫᱤ ᱵᱟᱢ ᱯᱨᱚᱢᱟᱱ ᱫᱟᱲᱮᱭᱟᱜ ᱠᱷᱟᱱ, ᱛᱟᱦᱚᱞᱮ ᱦᱚᱲ ᱥᱤᱠᱟᱨ ᱛᱟᱵᱚᱱ ᱢᱮ, ᱪᱤᱠᱟᱹᱭ ᱠᱟᱱᱟ? ᱚᱱᱟᱜᱮ᱾ ᱟᱨ ᱦᱚᱲ ᱦᱚᱸ ᱡᱩᱫᱤ ᱵᱟᱢ ᱥᱤᱠᱟᱨ, ᱨᱚᱵᱤᱱ ᱜᱚᱢᱠᱮ, ᱟᱡ ᱮ ᱦᱮᱡ ᱟᱠᱟᱱᱟ, ᱧᱮᱞ ᱵᱤᱱ, ᱟᱡ ᱮ ᱦᱮᱡ ᱟᱠᱟᱱᱟ, ᱥᱟᱶᱛᱟ ᱮᱵᱷᱮᱱ ᱮ ᱧᱮᱞᱮᱫ ᱠᱟᱱ ᱜᱮᱭᱟ, ᱞᱟᱭᱤᱵᱷ ᱨᱮ ᱢᱮᱱᱟᱜ ᱠᱚᱣᱟ ᱫᱤᱥᱚᱢ ᱦᱚᱲ᱾ ᱯᱷᱟᱞᱛᱩ ᱠᱟᱛᱷᱟ ᱠᱟᱱᱟ, ᱱᱩᱭ ᱦᱚᱲ ᱜᱷᱚᱱᱴᱟ ᱵᱟᱡᱤ ᱫᱷᱩᱨᱟᱹᱣ ᱠᱟᱱᱟ᱾ ᱧᱮᱞᱮᱫ ᱠᱟᱱ ᱜᱮᱭᱟ, ᱦᱮᱡ ᱟᱠᱟᱱ ᱛᱟᱭᱟ, ᱟᱭᱟᱜ ᱛᱚᱱᱛᱨᱚ ᱢᱚᱱᱛᱨᱚ ᱛᱚᱱᱛᱨᱚ ᱨᱮ ᱪᱟᱞᱟᱣᱱᱟ᱾ ᱟᱹᱰᱤ ᱜᱷᱟᱹᱲᱤᱡ ᱵᱤᱞᱚᱢ ᱠᱮᱜᱼᱟᱭ, ᱥᱮᱨᱮᱧ ᱠᱮᱜᱼᱟᱭ, ᱪᱤᱠᱟᱹ ᱠᱮᱜᱼᱟᱭ, ᱟᱞᱮ ᱵᱟᱞᱮ ᱡᱚᱠᱷᱚᱱ ᱛᱤᱱ ᱨᱮ ᱟᱞᱮ ᱞᱮ ᱨᱚᱲ ᱠᱮᱜᱼᱟ, ᱟᱨ ᱵᱟᱝ ᱫᱚ ᱢᱮᱱᱟᱜ ᱫᱟᱲᱮᱭᱟᱜᱼᱟ, ᱟᱞᱮ ᱞᱮ ᱟᱹᱭᱠᱟᱹᱣ ᱠᱮᱫ ᱫᱟᱲᱮᱭᱟᱜᱼᱟ, ᱱᱚᱝᱠᱟ ᱠᱟᱛᱮ ᱦᱩᱭᱩᱜ ᱠᱟᱱᱟ, ᱟᱨ ᱵᱟᱠᱤ ᱵᱟᱠᱤ ᱪᱮᱫ ᱜᱮ ᱵᱟᱝ ᱦᱩᱭᱩᱜᱼᱟ, ᱧᱩᱛᱩᱢ ᱟᱨ ᱢᱮᱱᱟ ᱵᱟᱹᱧ ᱫᱟᱲᱮᱭᱟᱜᱼᱟ, ᱫᱟᱹᱲ ᱛᱟᱵᱟᱭ᱾ ᱳᱠᱮ, ᱳᱠᱮ, ᱟᱸᱡᱚᱢᱚᱜ ᱠᱟᱱᱟ᱾ ᱥᱟᱶᱛᱟ ᱮᱵᱷᱮᱱ ᱟᱸᱡᱚᱢᱚᱜ ᱠᱟᱱᱟ? ᱮᱠᱟᱞ᱾ ᱫᱤᱥᱚᱢ ᱦᱚᱲ ᱴᱷᱮᱱ ᱱᱤᱭᱟᱹ ᱜᱮ ᱟᱞᱮ ᱠᱩᱠᱞᱤ ᱞᱮ ᱫᱚᱦᱚᱭᱮᱫᱟ ᱡᱮ ᱢᱚᱫᱚᱱ ᱦᱮᱢᱵᱨᱚᱢ ᱜᱚᱢᱠᱮ ᱟᱞᱮ ᱥᱟᱢᱟᱝ ᱨᱮ ᱢᱮᱱᱟᱜ ᱮᱭᱟᱭ, ᱢᱮᱱᱠᱷᱟᱱ ᱤᱠᱳ ᱦᱚᱸ ᱵᱟᱭ ᱠᱷᱚᱡᱚᱜ ᱠᱟᱱᱟ, ᱟᱨ ᱞᱟᱹᱭᱫᱟᱭ ᱦᱚᱲ ᱦᱚᱸ ᱵᱟᱹᱧ ᱥᱤᱠᱚᱲᱟ, ᱤᱠᱳ ᱦᱚᱸ ᱵᱟᱹᱧ ᱠᱷᱚᱡᱚᱜᱼᱟ, ᱤᱧ ᱪᱟᱦᱮ ᱡᱮᱞ ᱯᱮ ᱠᱳᱞᱤᱧ ᱠᱷᱟᱱ ᱡᱮᱞ ᱯᱮ ᱵᱷᱮᱡᱟᱧᱟ᱾ ᱟᱨ ᱫᱤᱥᱚᱢ ᱦᱚᱲ ᱴᱷᱮᱱ ᱱᱤᱭᱟᱹ ᱜᱮ ᱠᱩᱠᱞᱤ ᱛᱟᱦᱮᱱᱟ ᱡᱮ ᱟᱯᱮ ᱪᱮᱫ ᱯᱮ ᱦᱚᱪᱚᱭ ᱠᱟᱱᱟ, ᱟᱞᱮ ᱪᱮᱫ ᱞᱮ ᱪᱤᱠᱟᱹ ᱫᱟᱲᱮᱭᱟᱜᱼᱟ? ᱠᱟᱨᱚᱱ ᱱᱚᱝᱠᱟ ᱱᱤᱛᱚᱜ ᱞᱮ ᱟᱹᱭᱩᱵ ᱮᱱᱟ, 6:30, 6:40 ᱵᱟᱡᱟᱜ ᱠᱟᱱᱟ, ᱢᱮᱱᱠᱷᱟᱱ ᱱᱤᱛ ᱛᱮᱦᱚᱸ ᱢᱚᱫᱚᱱ ᱦᱮᱢᱵᱨᱚᱢ ᱜᱚᱢᱠᱮ ᱟᱭᱟᱜ ᱠᱳᱱᱳ ᱰᱤᱥᱤᱥᱚᱱ ᱵᱟᱭ ᱡᱟᱱᱟᱣ ᱞᱮᱫᱟᱭ, ᱵᱚᱸᱜᱟ ᱫᱟᱲᱮ ᱦᱚᱸ ᱵᱟᱭ ᱩᱫᱩᱜ ᱫᱟᱲᱮᱭᱟᱜᱼᱟ᱾ ᱛᱟᱦᱞᱮ ᱱᱚᱣᱟ ᱠᱚᱨᱮ ᱫᱚ ᱪᱮᱫ ᱛᱤᱱ ᱜᱷᱟᱹᱲᱤᱡ ᱞᱮ ᱛᱟᱦᱮᱱᱟ? ᱟᱫᱚ ᱡᱟ ᱰᱤᱥᱤᱥᱚᱱ ᱮᱢ ᱛᱟᱵᱚᱱ ᱢᱮ ᱟᱢ ᱡᱟᱦᱟᱱᱟᱜ ᱜᱮ᱾ ᱱᱤᱛᱚᱜ ᱫᱤᱥᱚᱢ ᱦᱚᱲ ᱵᱚᱱ ᱧᱮᱞᱮᱜᱼᱟ, ᱢᱚᱴᱟᱢᱩᱴᱤ 2 ᱜᱷᱚᱱᱴᱟ ᱪᱮᱛᱟᱱ ᱞᱟᱭᱤᱵᱷ ᱪᱟᱞᱟᱜ ᱠᱟᱱᱟ, ᱠᱳᱱᱳ ᱵᱚᱸᱜᱟ ᱫᱟᱲᱮ ᱱᱤᱛ ᱫᱷᱟᱹᱵᱤᱡ ᱛᱮ ᱵᱟᱹᱱᱩᱜ ᱛᱟᱭᱟ᱾ 2 ᱜᱷᱚᱱᱴᱟ ᱮᱵᱟᱵ ᱞᱟᱭᱤᱵᱷ ᱪᱟᱞᱟᱜ ᱠᱟᱱᱟ, ᱱᱤᱛ ᱫᱷᱟᱹᱵᱤᱡ ᱠᱳᱱᱳ ᱵᱚᱸᱜᱟ ᱫᱟᱲᱮ ᱵᱟᱹᱱᱩᱜ ᱛᱟᱭᱟ᱾ ᱵᱟᱝ ᱫᱚᱭ ᱪᱤᱰᱤᱨ ᱦᱚᱪᱚ ᱠᱮᱫᱮ, ᱵᱟᱝ ᱫᱚᱭ ᱚᱴᱟᱝ ᱞᱮᱫᱮ, ᱵᱟᱝ ᱫᱚᱭ ᱜᱚᱡ ᱫᱟᱲᱮᱭᱟᱫᱮ, ᱵᱟᱝ ᱫᱚ ᱦᱟᱹᱛᱤ ᱵᱮᱱᱟᱣ ᱞᱮᱫᱮ, ᱵᱟᱝ ᱫᱚ ᱪᱟᱭᱱᱤᱡᱽ ᱛᱮ ᱨᱚᱲ ᱦᱚᱪᱚ ᱫᱟᱲᱮ᱾ ᱟᱨ ᱟᱵᱚ ᱵᱚᱱ ᱨᱩᱢᱩᱜᱼᱟ, ᱵᱚᱸᱜᱟ ᱫᱟᱲᱮ ᱢᱮᱱᱛᱮ ᱠᱚ ᱨᱩᱢᱩᱜᱼᱟ, ᱡᱟᱦᱟᱸ ᱠᱚ ᱢᱮᱱᱮᱜᱼᱟ, ᱢᱟ ᱩᱱᱤ ᱨᱚᱵᱤᱱ ᱦᱮᱢᱵᱨᱚᱢ ᱨᱩᱢ ᱦᱚᱪᱚᱭᱮ ᱢᱟ, ᱱᱚᱣᱟ ᱦᱚᱸ ᱪᱮᱞᱮᱧᱡᱽ ᱮ ᱮᱢᱮᱜᱼᱟ᱾ ᱜᱚᱡᱮ ᱢᱮ, ᱨᱚᱵᱤᱱ ᱦᱮᱢᱵᱨᱚᱢ ᱜᱚᱡᱮ ᱢᱮ, ᱟᱭᱟᱜ ᱥᱩᱨ ᱨᱮ ᱱᱤᱛ ᱦᱚᱸ ᱢᱮᱱᱟᱭᱟ, ᱨᱩᱢ ᱦᱚᱪᱚᱭᱮ ᱢᱟᱭ, ᱤᱡ ᱦᱚᱪᱚᱭᱮ ᱢᱟᱭ, ᱪᱤᱴᱤ ᱦᱚᱪᱚᱭᱮ ᱢᱟᱭ, ᱚᱴᱟᱝ ᱮ ᱢᱟᱭ, ᱵᱚᱸᱜᱟ ᱫᱟᱲᱮ ᱛᱮ ᱞᱤᱵᱟᱹ ᱦᱚᱪᱚᱭᱮ ᱢᱟᱭ, ᱯᱷᱟᱴ ᱯᱷᱟᱴᱟᱣ ᱦᱚᱪᱚᱭᱮ ᱢᱟᱭ᱾ ᱦᱳᱭ, ᱮᱱᱟᱝ ᱠᱷᱚᱱᱤᱧ ᱰᱤᱵᱮᱴ ᱟᱠᱟᱫ ᱢᱮᱭᱟ᱾ ᱰᱤᱵᱮᱴ ᱫᱚ ᱪᱮᱫ ᱦᱚᱸ ᱵᱟᱢ ᱰᱤᱵᱮᱴ ᱟᱠᱟᱫ, ᱵᱟᱢ ᱩᱫᱩᱜ ᱫᱟᱲᱮᱭᱟᱜ ᱠᱟᱱᱟ᱾ ᱨᱚᱵᱤᱱ ᱦᱮᱢᱵᱨᱚᱢ, ᱟᱢᱟᱜ ᱯᱟᱠᱷᱟᱱᱰᱤ ᱫᱚ ᱵᱟᱝ ᱠᱟᱱᱟ᱾ ᱰᱤᱵᱮᱴ ᱨᱮᱱᱟᱜ ᱡᱟᱭᱜᱟ ᱫᱚ ᱵᱟᱝ ᱠᱟᱱᱟ, ᱩᱫᱩᱜ ᱨᱮᱱᱟᱜ ᱡᱟᱭᱜᱟ ᱛᱟᱦᱮᱸ ᱞᱮᱱᱟ᱾ ᱟᱹᱰᱤ ᱟᱭᱢᱟ ᱦᱩᱭ ᱠᱟᱱᱟ᱾ ᱰᱤᱵᱮᱴ ᱟᱢ ᱥᱟᱶᱛᱮ ᱟᱹᱰᱤ ᱟᱭᱢᱟ ᱦᱩᱭ ᱠᱟᱱᱟ᱾ ᱫᱚᱢᱮ ᱟᱹᱰᱤ ᱢᱟᱨᱟᱝ ᱢᱟᱨᱟᱝ ᱮᱢ ᱴᱷᱮᱠᱟᱣ ᱠᱟᱜ, ᱟᱢ ᱜᱚᱜᱚᱢ ᱠᱩᱴᱟᱹᱢ ᱜᱚᱡ ᱞᱮᱫᱮᱭᱟ ᱥᱮ ᱰᱟᱹᱱ ᱢᱮᱱᱛᱮ? ᱟᱢ ᱞᱮᱠᱟᱱ ᱦᱚᱲ ᱠᱚ ᱛᱟᱦᱮᱱᱟ ᱵᱟᱝ? ᱟᱨᱦᱚᱸᱭ ᱵᱟᱧᱪᱟᱣ ᱨᱩᱣᱟᱹᱲ ᱠᱟᱫᱮᱭᱟ᱾ ᱟᱨᱦᱚᱸᱭ ᱵᱟᱧᱪᱟᱣ ᱨᱩᱣᱟᱹᱲ ᱠᱟᱫᱮ ᱛᱟᱦᱮᱱᱟᱢ ᱥᱮ? ᱛᱚ ᱱᱤᱛᱚᱜ ᱫᱚ ᱪᱮᱫᱟᱜ ᱵᱟᱢ ᱫᱟᱲᱮᱭᱟᱜ ᱠᱟᱱᱟ? ᱜᱚᱜᱚ ᱫᱚ ᱵᱟᱹᱧ ᱠᱩᱴᱟᱹᱢ ᱟᱠᱟᱫᱮᱭᱟ᱾ ᱵᱟᱢ ᱠᱩᱴᱟᱹᱢ ᱠᱟᱫᱮᱭᱟ, ᱨᱮᱠᱚᱨᱰ ᱞᱮ ᱩᱫᱩᱜ ᱟᱸᱡᱚᱢ ᱟᱞᱟ, ᱨᱮᱠᱚᱨᱰ ᱢᱮᱱᱟᱜᱼᱟ, ᱨᱮᱠᱚᱨᱰ ᱢᱮᱱᱟᱜᱼᱟ᱾ ᱨᱮᱠᱚᱨᱰ, ᱴᱤᱠᱟᱹᱨᱟᱢᱟᱜ ᱪᱮᱱᱮᱞ ᱥᱟᱹᱨᱤ ᱫᱷᱚᱨᱚᱢ ᱥᱟᱹᱨᱤ ᱠᱷᱚᱵᱚᱨ ᱪᱮᱱᱮᱞ ᱨᱮ ᱧᱮᱞ ᱯᱮ ᱱᱩᱭᱟᱜ ᱤᱱᱴᱟᱨᱵᱷᱤᱭᱩ, ᱚᱸᱰᱮ ᱟᱡ ᱜᱚ ᱠᱩᱴᱟᱹᱢ ᱨᱮᱱᱟᱜ ᱠᱟᱛᱷᱟᱭ ᱞᱟᱹᱭ ᱠᱟᱜᱼᱟ ᱟᱨ ᱜᱚᱡ ᱠᱟᱛᱮ ᱵᱟᱧᱪᱟᱣ ᱨᱮᱱᱟᱜ ᱠᱟᱛᱷᱟᱭ ᱞᱟᱹᱭ ᱠᱟᱜᱼᱟ᱾ ᱟᱞᱚᱢ, ᱨᱮᱠᱚᱨᱰ ᱢᱮᱱᱟᱜᱼᱟ᱾ ᱮᱠᱟᱞ, ᱮᱠᱟᱞ, ᱞᱟᱹᱭ ᱟᱠᱟᱫ ᱠᱩᱴᱟᱹᱢ ᱜᱚᱡ ᱠᱟᱛᱮ ᱵᱟᱧᱪᱟᱣ ᱟᱠᱟᱫᱮᱭᱟ᱾ ᱦᱮᱠᱩᱵᱟᱡᱽ᱾ ᱢᱚᱫᱚᱱ ᱦᱮᱢᱵᱨᱚᱢ ᱜᱚᱝᱠᱮ, ᱟᱢ ᱡᱟᱦᱟᱸ ᱠᱟᱛᱷᱟᱢ ᱨᱚᱲ ᱠᱟᱫᱟ, ᱚᱱᱟ ᱟᱢ ᱥᱤᱠᱟᱹᱨ ᱢᱮ, ᱚᱱᱟ ᱟᱢ ᱥᱤᱠᱟᱹᱨ ᱢᱮ ᱜᱮ᱾ ᱟᱢᱮᱢ ᱨᱚᱲᱟ, ᱟᱢ ᱵᱟᱢ ᱥᱤᱠᱟᱹᱨᱟ᱾ ᱢᱚᱫᱚᱱ ᱦᱮᱢᱵᱨᱚᱢᱟᱜ ᱡᱤᱣᱤ ᱪᱟᱞᱟᱜ ᱛᱟᱭᱟ, ᱛᱤᱞᱠᱟᱹ ᱢᱟᱹᱡᱷᱤ ᱞᱮᱠᱟ, ᱠᱷᱩᱫᱤᱨᱟᱢ ᱵᱳᱥ ᱞᱮᱠᱟ᱾ ᱦᱮᱸ, ᱩᱱᱠᱩ ᱟᱞᱚᱢ ᱵᱚᱫᱱᱟᱢ ᱠᱚᱣᱟ᱾ ᱢᱚᱫᱚᱱ ᱦᱮᱢᱵᱨᱚᱢ, ᱩᱱᱠᱩ ᱟᱞᱚᱢ ᱵᱚᱫᱱᱟᱢ ᱠᱚᱣᱟ᱾ ᱵᱤᱨ ᱵᱟᱱᱴᱟ ᱟᱞᱚᱢ ᱵᱚᱫᱱᱟᱢ ᱠᱚᱣᱟ᱾ ᱩᱱᱠᱩᱣᱟᱜ ᱧᱩᱛᱩᱢ ᱟᱢᱟᱜ ᱢᱚᱪᱟ ᱠᱷᱚᱱ ᱩᱱᱠᱩᱣᱟᱜ ᱧᱩᱛᱩᱢ ᱫᱚ ᱟᱞᱚᱢ ᱧᱚᱢᱟ᱾ ᱟᱢ ᱵᱷᱚᱱᱰᱚ ᱠᱟᱱᱟᱢ᱾ ᱴᱷᱟᱠᱵᱟᱡᱽ ᱠᱟᱱᱟᱢ᱾ ᱦᱮᱸ, ᱴᱷᱟᱠᱵᱟᱡᱽ ᱠᱟᱹᱱᱟᱹᱧ᱾ ᱵᱤᱨ ᱵᱟᱱᱴᱟ ᱠᱚ ᱟᱢᱟᱜ ᱢᱚᱪᱟ ᱠᱷᱚᱱ ᱧᱩᱛᱩᱢ ᱧᱚᱢ ᱠᱟᱛᱮ ᱟᱞᱚᱢ ᱞᱤᱪᱟᱹᱲ ᱠᱚᱣᱟ᱾ ᱨᱚᱵᱤᱱ ᱦᱮᱢᱵᱨᱚᱢ ᱜᱚᱝᱠᱮ, ᱮᱵᱟᱨ ᱟᱵᱚ ᱯᱷᱟᱭᱱᱟᱞ ᱠᱚᱱᱠᱞᱩᱡᱚᱱ ᱦᱤᱡᱩᱜ ᱛᱟᱵᱚᱱ ᱢᱮ ᱟᱨ ᱵᱟᱹᱲᱛᱤ ᱟᱞᱚᱢ ᱡᱮᱞᱮᱧᱟ᱾ ᱟᱫᱚ ᱱᱚᱰᱮ ᱜᱮ ᱱᱤᱛᱚᱜ ᱢᱩᱪᱟᱹᱫ᱾ ᱟᱫᱚ ᱱᱩᱭ ᱫᱚ ᱵᱟᱭ ᱫᱟᱲᱮ ᱨᱮᱱᱟᱜ ᱠᱟᱱ ᱜᱮᱭᱟ᱾ ᱟᱫᱚ ᱟᱵᱚ ᱚᱱᱟ ᱯᱷᱟᱭᱱᱟᱞ ᱡᱟᱦᱟᱸ ᱠᱟᱛᱷᱟ ᱠᱟᱱᱟ, ᱚᱱᱟ ᱟᱪᱪᱷᱟ, ᱥᱟᱶᱛᱟ ᱮᱵᱷᱮᱱ, ᱞᱟᱵᱷ ᱵᱟᱹᱱᱩᱜᱼᱟ᱾ ᱟᱞᱮ ᱞᱮ ᱞᱟᱹᱭᱮᱜᱼᱟ, ᱡᱟ ᱞᱤᱜᱟᱞ ᱟᱞᱮᱭᱟᱜ ᱢᱟ ᱠᱟᱱᱟ, ᱚᱱᱟ ᱞᱮ ᱠᱚᱨᱟᱣᱮᱜᱼᱟ ᱞᱮ᱾ ᱱᱚᱛᱮ, ᱱᱚᱛᱮ, ᱱᱚᱛᱮ ᱠᱚᱭᱚᱜ ᱢᱮ᱾ ᱟᱭᱟᱜ ᱵᱮᱱᱟᱨ, ᱟᱭᱟᱜ ᱡᱟᱦᱟᱸ ᱥᱟᱯᱟᱵ ᱢᱮᱱᱟᱜᱼᱟ, ᱟᱡ ᱱᱚᱰᱮ ᱡᱚᱢᱟ ᱦᱩᱭᱩᱜ ᱛᱟᱭᱟ᱾ ᱚᱵᱚᱥᱥᱳᱭ ᱡᱚᱢᱟ ᱛᱟᱭᱟ᱾ ᱴᱷᱤᱠ᱾ ᱳᱠᱮ᱾ ᱟᱵᱟᱨ ᱱᱤᱛᱚᱜ ᱱᱤᱱᱫᱟᱹᱜ ᱠᱟᱱᱟ, ᱵᱚᱸᱜᱟ ᱫᱟᱲᱮ ᱰᱷᱮᱨ ᱜᱮ ᱰᱷᱮᱨᱚᱜ ᱛᱮ᱾ ᱰᱷᱮᱨᱚᱜᱼᱟ ᱛᱚ, ᱛᱚᱠᱷᱚᱱ ᱱᱩᱭᱟᱜ ᱢᱟ ᱠᱚᱢᱚᱜ ᱠᱟᱱ ᱜᱮᱭᱟ᱾ ᱚᱱᱟ ᱜᱮ ᱧᱮᱞᱚᱜ ᱠᱟᱱᱟ, ᱤᱧ ᱞᱟᱹᱭ ᱜᱮ᱾ ᱡᱟᱦᱟᱸᱴᱟᱜ ᱞᱟᱹᱭ ᱞᱮᱫᱟᱭ ᱨᱚᱵᱤᱱ ᱫᱟᱫᱟ, ᱚᱱᱟᱴᱟᱜ ᱜᱮ ᱟᱢ ᱫᱚ ᱫᱮᱠᱷᱟᱣ ᱢᱮ, ᱡᱟ ᱵᱟᱹᱲᱛᱤ ᱫᱚ ᱟᱫᱚ ᱤᱭᱮᱥ, ᱮᱠᱵᱟᱨ ᱟᱹᱰᱤ ᱵᱮᱥ ᱠᱟᱛᱷᱟ᱾ ᱜᱚᱝᱠᱮ, ᱟᱢ ᱵᱟᱹᱲᱤᱡ ᱟᱞᱚᱢ ᱢᱚᱱᱮᱭᱟ᱾ ᱵᱟᱹᱱᱩᱜᱼᱟ ᱤᱭᱟᱹ᱾ ᱚᱱᱟ ᱫᱚ ᱟᱡ ᱥᱤᱠᱟᱹᱨ ᱵᱟᱹᱱᱩᱜᱼᱟ᱾ ᱟᱯᱮ ᱯᱮ ᱦᱮᱡ ᱠᱟᱱᱟ ᱟᱹᱰᱤ ᱫᱤᱥᱚᱢ ᱠᱷᱚᱱᱟᱜ, ᱟᱹᱰᱤ ᱥᱟᱺᱜᱤᱧ ᱠᱷᱚᱱᱟᱜ ᱫᱟᱫᱟ, ᱟᱞᱮ ᱯᱩᱨᱟᱹ ᱞᱮ ᱢᱟᱱᱟᱣ᱾ ᱚᱱᱟᱜᱮ ᱫᱩᱲᱩᱵ ᱫᱚ ᱵᱟᱝ ᱫᱩᱲᱩᱵ, ᱟᱪᱪᱷᱟ, ᱢᱟ, ᱩᱱᱤ ᱞᱟᱹᱭᱟ᱾ ᱡᱟᱦᱟᱸ ᱟᱡ ᱮ ᱠᱷᱚᱡᱚᱜ ᱠᱟᱱ ᱛᱟᱦᱮᱸᱫ᱾ ᱡᱟᱦᱟᱸ ᱟᱡ ᱮ ᱞᱟᱹᱭ ᱞᱮᱫᱟ, ᱤᱧ ᱫᱚ ᱵᱟᱹᱧ ᱠᱷᱚᱡ ᱠᱟᱱᱟ᱾ ᱦᱳᱭ, ᱡᱟᱦᱟᱸ ᱵᱚᱱ ᱞᱟᱹᱭ ᱟᱡ ᱩᱫᱩᱜ ᱮ ᱠᱷᱚᱡᱚᱜ᱾ ᱩᱫᱩᱜ ᱮ ᱠᱷᱚᱡᱚᱜ ᱠᱟᱱ ᱛᱟᱦᱮᱱᱟ᱾ ᱩᱫᱩᱜ ᱵᱟᱝ ᱫᱟᱲᱮᱭᱟᱜ ᱟᱢ ᱥᱮ ᱵᱟᱝ, ᱚᱱᱟ ᱞᱟᱹᱭ ᱢᱮ᱾ ᱮᱠᱫᱚᱢ ᱜᱚᱴᱟ ᱜᱚᱴᱟ ᱠᱟᱛᱷᱟ᱾ ᱜᱚᱴᱟ ᱜᱚᱴᱟ᱾ ᱟᱪᱪᱷᱟ, ᱥᱚᱯᱚᱱ ᱫᱟ᱾ ᱩᱱ ᱜᱷᱟᱹᱲᱤᱡ ᱤᱧ ᱟᱪᱪᱷᱟ, ᱥᱚᱯᱚᱱ ᱫᱟ᱾ ᱪᱮᱫ ᱯᱮ ᱵᱩᱡᱷᱟᱹᱣᱮᱫ? ᱟᱪᱪᱷᱟ ᱫᱟ, ᱦᱤᱡᱩᱜ ᱢᱮ᱾ ᱵᱩᱡᱷᱟᱹᱣ ᱫᱚ ᱵᱟᱝ, ᱚᱱᱟ ᱠᱷᱟᱹᱛᱤᱨ ᱜᱮ ᱠᱟᱹᱢᱤ ᱱᱚᱰᱮ ᱫᱩᱨᱜᱟᱯᱩᱨ ᱠᱷᱚᱱ ᱫᱚ ᱟᱹᱜᱩ ᱠᱟᱫᱟ᱾ ᱦᱳᱭ᱾ ᱦᱮᱸ ᱥᱮ? ᱨᱚᱵᱤᱱ ᱦᱮᱢᱵᱨᱚᱢ ᱜᱚᱢᱠᱮ, ᱟᱠᱚᱨᱮᱱ ᱡᱟᱦᱟᱸᱭ ᱴᱤᱢ ᱠᱟᱱᱟ ᱠᱚ, ᱩᱱᱠᱩ ᱚᱯᱤᱱᱤᱭᱚᱱ ᱪᱮᱫ? ᱮᱠᱟᱞ, ᱮᱠᱟᱞ, ᱩᱱᱠᱩ ᱴᱤᱢ ᱡᱚᱛᱚ, ᱦᱳᱭ᱾ ᱫᱮᱞᱟ᱾ ᱚᱱᱟ ᱠᱷᱟᱹᱛᱤᱨ ᱜᱮ ᱢᱚᱫᱚᱱ ᱦᱮᱢᱵᱨᱚᱢ ᱜᱚᱢᱠᱮ ᱠᱚ ᱢᱮᱛᱟᱭ ᱠᱟᱱᱟ ᱡᱮ ᱟᱢ ᱡᱟᱦᱟᱸ ᱠᱟᱛᱷᱟᱢ ᱮᱢ ᱞᱮᱫᱟ, ᱚᱱᱟ ᱫᱮᱠᱷᱟᱣ ᱛᱟᱢ ᱯᱨᱚᱢᱟᱱ᱾ ᱫᱮᱞᱟ᱾ ᱟᱠᱚᱨᱮᱱ ᱱᱩᱭ ᱜᱚᱢᱠᱮ ᱦᱚᱸ ᱴᱤᱢ ᱢᱮᱢᱵᱟᱨ ᱜᱮ ᱠᱟᱱᱟ᱾ ᱦᱮᱸ, ᱴᱤᱢ ᱢᱮᱢᱵᱟᱨ ᱜᱮ ᱢᱮᱱ ᱮᱫᱟ ᱡᱮ ᱟᱢᱟᱜ ᱡᱟᱦᱟᱸ ᱠᱟᱱᱟ, ᱟᱵᱚ ᱚᱠᱚᱭ ᱥᱟᱶ ᱫᱚᱦᱚ ᱨᱚᱵᱤᱱ ᱦᱮᱢᱵᱨᱚᱢ᱾ ᱛᱤᱸᱜᱩ ᱢᱮ, ᱨᱚᱵᱤᱱ ᱦᱮᱢᱵᱨᱚᱢ, ᱟᱯᱚᱱ ᱟᱹᱯᱤᱱ ᱟᱠᱚ ᱚᱯᱤᱱᱤᱭᱚᱱ ᱠᱚ ᱮᱢ ᱢᱟ᱾ ᱛᱤᱸᱜᱩ, ᱛᱤᱸᱜᱩᱱ, ᱛᱤᱸᱜᱩᱱ ᱢᱮ᱾ ᱫᱟᱫᱟ, ᱛᱤᱸᱜᱩ ᱢᱮ, ᱫᱟᱫᱟ, ᱛᱤᱸᱜᱩ ᱢᱮ᱾ ᱦᱮᱸ ᱥᱮ? ᱛᱤᱸᱜᱩᱱ ᱠᱟᱹᱱᱟᱹᱧ᱾ ᱨᱚᱵᱤᱱ ᱦᱮᱢᱵᱨᱚᱢ ᱜᱚᱢᱠᱮ, ᱡᱚᱛᱚ ᱦᱚᱲ ᱜᱮ ᱟᱠᱚ ᱚᱯᱤᱱᱤᱭᱚᱱ ᱠᱚ ᱮᱢ ᱢᱟ, ᱡᱟᱦᱟᱸ ᱛᱤᱱᱟᱹᱜ ᱠᱚ ᱦᱮᱡ ᱟᱠᱟᱱᱟ᱾ ᱫᱤᱥᱚᱢ ᱦᱚᱲ ᱠᱚ ᱧᱮᱞ ᱠᱟᱠᱚ ᱢᱟ᱾ ᱚᱱᱛᱮ ᱞᱟᱭᱤᱱ ᱨᱮ ᱛᱤᱸᱜᱩᱱ ᱯᱮ, ᱞᱟᱭᱤᱱ᱾ ᱫᱤᱥᱚᱢ ᱦᱚᱲ ᱠᱚ ᱧᱮᱞ ᱠᱟᱠᱚ ᱢᱟ, ᱡᱚᱛᱚ ᱦᱚᱲ ᱠᱚ ᱚᱯᱤᱱᱤᱭᱚᱱ ᱠᱚ ᱞᱟᱹᱭᱟ᱾ ᱱᱚᱣᱟ ᱡᱟᱦᱟᱸ ᱤᱭᱟᱹ ᱠᱟᱱᱟ, ᱟᱵᱚ ᱨᱮᱥᱱᱟᱞᱤᱥᱴ ᱱᱚᱛᱮ ᱦᱤᱡᱩᱜ ᱛᱟᱵᱚᱱ ᱯᱮ᱾ ᱱᱩᱭ ᱱᱚᱛᱮ ᱛᱤᱸᱜᱩᱱ ᱯᱮ, ᱢᱚᱫᱚᱱ ᱜᱚᱢᱠᱮ᱾ ᱟᱪᱪᱷᱟ, ᱱᱚᱛᱮ ᱛᱤᱸᱜᱩᱱ ᱢᱮ, ᱚᱱᱛᱮ᱾ ᱟᱢ ᱱᱚᱛᱮ ᱛᱤᱸᱜᱩᱱ ᱢᱮ ᱫᱟᱫᱟ, ᱟᱢ ᱱᱚᱰᱮ ᱛᱤᱸᱜᱩᱱ ᱢᱮ ᱢᱚᱫᱚᱱ ᱫᱟ᱾ ᱟᱪᱪᱷᱟ, ᱟᱞᱮᱭᱟᱜ ᱢᱤᱫᱴᱮᱡ ᱥᱴᱤᱞ ᱯᱷᱳᱴᱳ ᱡᱚᱨᱩᱨ ᱦᱟᱛᱟᱣ ᱯᱮ, ᱧᱩᱛ ᱠᱷᱚᱱ ᱧᱩᱛ ᱨᱮᱦᱚᱸ᱾ ᱟᱪᱪᱷᱟ, ᱵᱟᱝ, ᱵᱟᱝ, ᱨᱚᱵᱤᱱ ᱦᱮᱢᱵᱨᱚᱢ ᱜᱚᱢᱠᱮ᱾ ᱦᱳᱭ, ᱴᱷᱤᱠ ᱜᱮᱭᱟ᱾ ᱢᱟ, ᱟᱞᱮᱭᱟᱜ ᱥᱴᱤᱞ ᱯᱷᱳᱴᱳ ᱢᱤᱫᱴᱮᱡ ᱦᱟᱛᱟᱣ ᱛᱟᱵᱚᱱ ᱯᱮ᱾ ᱦᱮᱞᱳ᱾ ᱦᱮᱞᱳ᱾ ᱪᱚᱞᱚ, ᱚᱱᱟ ᱠᱚᱫᱚ, ᱚᱱᱟ ᱠᱚᱫᱚ ᱯᱚᱨᱮ᱾ ᱵᱷᱤᱰᱤᱭᱳ ᱠᱞᱤᱭᱟᱨ ᱧᱮᱞᱚᱜ ᱠᱟᱱᱟ? ᱵᱷᱤᱰᱤᱭᱳ ᱠᱞᱤᱭᱟᱨ᱾ ᱦᱚᱸ, ᱠᱞᱤᱭᱟᱨ, ᱳᱠᱮ᱾ ᱴᱷᱤᱠ ᱜᱮᱭᱟ᱾ ᱮᱵᱟᱨ ᱢᱤᱫ ᱢᱤᱫ ᱛᱮ ᱥᱟᱶᱛᱟ ᱮᱵᱷᱮᱱ, ᱟᱢ ᱠᱩᱞᱤ ᱠᱚᱢ, ᱟᱠᱚᱨᱮᱱ ᱡᱟᱦᱟᱸᱭ ᱜᱚᱝᱠᱮ ᱢᱮᱱᱮᱫ ᱛᱟᱦᱮᱸᱫ, ᱜᱚᱝᱠᱮ, ᱟᱢᱟᱜ ᱠᱟᱛᱷᱟ ᱫᱚᱦᱚᱭ ᱢᱮ᱾ ᱢᱟᱥᱮ ᱩᱱᱤ ᱜᱚᱝᱠᱮ ᱩᱫᱩᱜᱮ᱾ ᱦᱳᱭ, ᱤᱧ ᱫᱚ ᱡᱟᱦᱟᱸᱧ ᱞᱟᱹᱭᱮᱫ ᱛᱟᱦᱮᱸᱫ, ᱢᱚᱫᱚᱱ ᱫᱟᱫᱟ ᱡᱟᱦᱟᱸ ᱠᱷᱟᱹᱛᱤᱨ ᱵᱚᱱ ᱦᱮᱡ ᱟᱠᱟᱱᱟ᱾ ᱦᱳᱭ᱾ ᱟᱵᱮᱱᱟᱜ ᱩᱯᱨᱩᱢ ᱞᱟᱦᱟ ᱛᱮᱵᱮᱱ ᱞᱟᱹᱭᱟ᱾ ᱨᱚᱵᱤᱱ ᱫᱟ ᱴᱷᱮᱡ, ᱨᱚᱵᱤᱱ, ᱞᱟᱦᱟᱛᱮ ᱩᱯᱨᱩᱢ ᱵᱮᱱ ᱞᱟᱹᱭᱟ, ᱛᱟᱨᱯᱚᱨᱮ ᱠᱟᱛᱷᱟ᱾ ᱱᱚᱣᱟ ᱜᱚᱝᱠᱮ, ᱟᱵᱤᱱᱟᱜ ᱩᱯᱨᱩᱢ ᱵᱮᱱ ᱞᱟᱹᱭᱟ᱾ ᱞᱟᱦᱟᱛᱮ ᱟᱸᱡᱚᱢ ᱞᱮᱵᱮᱱ ᱟᱹᱞᱤᱧᱟᱜ ᱠᱟᱛᱷᱟ, ᱞᱟᱦᱟᱛᱮ ᱩᱯᱨᱩᱢ ᱞᱟᱹᱭ ᱵᱮᱱ, ᱪᱮᱫ ᱧᱩᱛᱩᱢ ᱛᱟᱵᱮᱱ, ᱚᱠᱟᱨᱮᱱ ᱠᱟᱱᱟ ᱵᱮᱱ ᱟᱨ ᱪᱮᱫ ᱵᱮᱱ ᱞᱟᱹᱭ ᱞᱟᱹᱜᱤᱫᱚᱜ ᱠᱟᱱᱟ? ᱟᱪᱪᱷᱟ, ᱟᱹᱞᱤᱧ ᱫᱚ ᱠᱮᱥᱚᱨᱯᱩᱨ ᱨᱤᱱᱤᱡ ᱵᱤᱡᱩ ᱦᱮᱢᱵᱨᱚᱢᱟᱜ ᱛᱷᱨᱩ ᱛᱮᱞᱤᱧ ᱥᱮᱴᱮᱨ ᱟᱠᱟᱱᱟ᱾ ᱧᱩᱛᱩᱢ ᱛᱟᱹᱞᱤᱧ ᱫᱚ ᱜᱚᱨᱟᱪᱟᱸᱫᱽ ᱦᱮᱢᱵᱨᱚᱢ, ᱟᱛᱳ ᱫᱚ ᱟᱨᱟᱛᱚᱲᱟ᱾ ᱟᱫᱚ ᱩᱱᱤᱭᱟᱜ ᱚᱠᱟ ᱛᱷᱟᱱᱟ, ᱚᱠᱟ ᱯᱳᱥᱴ, ᱚᱠᱟ ᱛᱷᱟᱱᱟ, ᱚᱠᱟ ᱯᱳᱥᱴ, ᱫᱤᱥᱚᱢ ᱦᱚᱲ ᱵᱟᱠᱚ ᱵᱩᱡᱽ ᱫᱟᱲᱮᱭᱟᱜᱼᱟ᱾ ᱵᱮᱱᱟᱥᱩᱞᱤ ᱯᱳᱥᱴ ᱚᱯᱷᱤᱥ, ᱛᱷᱟᱱᱟ ᱫᱚ ᱡᱟᱢᱵᱚᱱᱤ, ᱡᱮᱞᱟ ᱫᱚ ᱡᱷᱟᱲᱜᱨᱟᱢ᱾ ᱴᱷᱤᱠ᱾ ᱢᱟ, ᱜᱚᱝᱠᱮ, ᱫᱟᱫᱟ, ᱞᱟᱹᱭ ᱛᱟᱵᱚᱱ ᱢᱮ, ᱚᱱᱟ ᱡᱟᱦᱟᱸᱢ ᱞᱟᱹᱭ ᱞᱟᱜᱟᱜ ᱛᱟᱦᱮᱸᱫ, ᱡᱟᱦᱟᱸ ᱢᱚᱱᱮ, ᱩᱱᱤ, ᱦᱳᱭ, ᱡᱟᱦᱟᱸ ᱠᱷᱟᱹᱛᱤᱨ ᱦᱮᱡ ᱦᱩᱭ ᱞᱮᱱᱟ ᱛᱮᱦᱮᱧ ᱱᱚᱰᱮ, ᱦᱮᱸ᱾ ᱨᱚᱵᱤᱱ ᱫᱟᱫᱟ ᱟᱹᱛᱩ ᱛᱮ, ᱦᱮᱸ᱾ ᱢᱚᱫᱚᱱ ᱫᱟᱫᱟ ᱤᱫᱤ ᱠᱟᱛᱮ, ᱦᱮᱸ᱾ ᱚᱱᱟ ᱛᱮᱦᱮᱧ ᱚᱱᱟᱴᱟᱜ ᱜᱮ ᱩᱫᱩᱜ ᱞᱤᱧ ᱞᱟᱹᱭᱫᱟ᱾ ᱱᱤᱛᱚᱜ ᱵᱮᱲᱟ ᱢᱟᱭ ᱦᱟᱹᱥᱩᱨ ᱠᱟᱱ ᱜᱮᱭᱟ᱾ ᱦᱳᱭ᱾ ᱱᱤᱛᱚᱜ ᱫᱷᱟᱹᱵᱤᱡ ᱛᱮ ᱡᱩᱫᱤᱢ ᱩᱫᱩᱜ ᱫᱟᱲᱮᱭᱟᱜᱼᱟ, ᱱᱟᱯᱟᱭᱚᱜ ᱜᱮᱭᱟ, ᱟᱨ ᱵᱟᱠᱷᱟᱱ ᱫᱚ ᱵᱟᱝ ᱜᱮ ᱞᱟᱹᱭ ᱩᱛᱟᱹᱨ ᱠᱟᱜ ᱢᱮ᱾ ᱦᱳᱭ, ᱚᱱᱟ ᱫᱚ ᱚᱠᱚᱭ ᱱᱮᱦᱚᱨᱟᱭ ᱠᱟᱱᱟ? ᱚᱸᱰᱮ ᱞᱟᱹᱭ ᱨᱚᱵᱤᱱ ᱫᱟᱫᱟ, ᱢᱚᱫᱚᱱ ᱫᱟᱫᱟᱧ ᱱᱮᱦᱚᱨᱟᱭ ᱠᱟᱱᱟ᱾ ᱟᱪᱪᱷᱟ, ᱟᱠᱚᱨᱮᱱ ᱴᱤᱢ ᱜᱮ ᱟᱠᱚᱣᱟᱜ ᱢᱚᱫᱚᱱ ᱫᱟ ᱠᱚ ᱱᱮᱦᱚᱨ ᱟᱠᱟᱫᱮᱭᱟ᱾ ᱳᱠᱮ, ᱳᱠᱮ᱾ ᱟᱪᱪᱷᱟ, ᱱᱤᱭᱟᱹ ᱛᱟᱭᱚᱢ ᱥᱚᱯᱚᱱ ᱦᱟᱸᱥᱫᱟ, ᱡᱟᱦᱟᱸ ᱫᱚ ᱫᱟᱫᱟ ᱩᱱᱤ ᱨᱮᱱ ᱟᱹᱰᱤ ᱥᱩᱯᱩᱨ ᱦᱚᱲ ᱠᱟᱱᱟᱭ᱾ ᱠᱟᱹᱴᱤᱡ ᱥᱚᱯᱚᱱ ᱫᱟ, ᱠᱟᱹᱴᱤᱡ ᱟᱢᱟᱜ ᱩᱯᱨᱩᱢ ᱞᱟᱹᱭ ᱛᱟᱵᱚᱱ ᱢᱮ᱾ ᱵᱟᱥ, ᱞᱟᱹᱭ ᱢᱮ᱾ ᱤᱧᱟᱹᱜ ᱧᱩᱛᱩᱢ ᱦᱩᱭᱩᱜ ᱠᱟᱱᱟ ᱥᱚᱯᱚᱱ ᱦᱟᱸᱥᱫᱟ᱾ ᱟᱹᱛᱩ ᱧᱩᱛᱩᱢ ᱱᱟᱨᱫᱟ᱾ ᱯᱳᱥᱴ ᱚᱯᱷᱤᱥ ᱡᱚᱲᱟᱱᱚᱱᱫᱚ, ᱵᱟᱥ᱾ ᱛᱷᱟᱱᱟ ᱡᱷᱟᱲᱜᱨᱟᱢ, ᱵᱟᱥ᱾ ᱡᱮᱞᱟ ᱡᱷᱟᱲᱜᱨᱟᱢ᱾ ᱟᱪᱪᱷᱟ, ᱱᱚᱰᱮ ᱢᱤᱫᱴᱮᱡ ᱠᱟᱛᱷᱟᱧ ᱠᱩᱞᱤᱭᱟ ᱥᱟᱶᱛᱟ ᱮᱵᱷᱮᱱ ᱤᱧ ᱯᱟᱦᱴᱟ ᱥᱮᱫ ᱠᱷᱚᱱ᱾ ᱫᱟᱫᱟ, ᱩᱱᱤ ᱡᱟᱦᱟᱸ ᱩᱫᱩᱜ ᱮ ᱨᱤᱠᱟᱹ ᱞᱮᱜᱼᱟ, ᱡᱟᱦᱟᱸ ᱠᱷᱟᱹᱛᱤᱨ ᱟᱡ ᱮ ᱯᱷᱳᱱ ᱞᱮᱫᱤᱧᱟ, ᱟᱢ ᱦᱚᱸᱢ ᱛᱟᱦᱮᱸ ᱞᱮᱱ ᱜᱮᱭᱟ, ᱵᱟᱲᱟᱭ ᱜᱮᱭᱟᱢ᱾ ᱦᱮᱸ, ᱵᱟᱲᱟᱭ ᱜᱮᱭᱟ᱾ ᱤᱧᱤᱧ ᱯᱷᱳᱱ ᱟᱫᱮ ᱛᱟᱦᱮᱱᱟ ᱥᱮ ᱟᱡ ᱮ ᱯᱷᱳᱱ ᱟᱫᱤᱧ ᱛᱟᱦᱮᱱᱟ? ᱵᱟᱝ, ᱟᱡ ᱜᱮ ᱯᱷᱳᱱ ᱟᱫᱤᱧ ᱛᱟᱦᱮᱱᱟ᱾ ᱟᱹᱰᱤ ᱥᱟᱹᱨᱤ ᱠᱟᱛᱷᱟ᱾ ᱟᱪᱪᱷᱟ, ᱮᱱᱠᱷᱟᱱ ᱟᱡ ᱩᱫᱩᱜ ᱨᱮᱱᱟᱜ ᱮ ᱞᱟᱹᱭ ᱞᱮᱜᱼᱟ ᱥᱮ, ᱵᱚᱸᱜᱟ ᱟᱨ ᱵᱚᱸᱜᱟ ᱫᱟᱲᱮ, ᱰᱟᱹᱱ ᱟᱨ ᱰᱟᱹᱱ ᱫᱟᱲᱮ, ᱟᱨ ᱚᱞᱚᱠᱤᱠ ᱫᱟᱲᱮ, ᱵᱟᱹᱲᱤᱡ ᱵᱚᱸᱜᱟᱣᱟᱜ ᱫᱟᱲᱮ, ᱦᱟᱯᱮᱱ ᱦᱟᱥᱮ, ᱟᱢ ᱵᱟᱹᱧ ᱠᱩᱞᱤ ᱠᱟᱜ ᱢᱮᱭᱟ᱾ ᱵᱟᱹᱲᱤᱡ ᱵᱚᱸᱜᱟᱣᱟᱜ ᱫᱟᱲᱮ ᱩᱫᱩᱜ ᱮ ᱞᱟᱹᱭ ᱞᱮᱜᱼᱟ ᱥᱮ ᱫᱟᱫᱟ? ᱟᱪᱪᱷᱟ, ᱱᱚᱣᱟ ᱠᱤ ᱩᱫᱩᱜ ᱫᱟᱲᱮᱭᱟᱫᱮᱭᱟ? ᱵᱷᱩᱞ ᱠᱮᱜᱼᱟᱢ᱾ ᱦᱟᱯᱮ, ᱦᱟᱯᱮ᱾ ᱵᱩᱡᱽ ᱫᱟᱲᱮᱭᱟᱫᱟᱢ ᱛᱚ? ᱟᱸᱡᱚᱢ ᱢᱮ, ᱩᱱᱤ ᱠᱤ ᱩᱫᱩᱜ ᱫᱟᱲᱮᱭᱟᱫᱟᱭ? ᱥᱚᱯᱚᱱ ᱫᱟ, ᱥᱚᱯᱚᱱ ᱫᱟ᱾ ᱟᱪᱪᱷᱟ, ᱛᱮᱦᱮᱧ ᱵᱟᱞᱟᱝ ᱫᱟᱲᱮᱭᱟᱜ ᱠᱟᱱ, ᱛᱟᱦᱞᱮ ᱟᱨ ᱢᱤᱫ ᱫᱤᱱ ᱞᱟᱝ, ᱟᱨ ᱢᱤᱫ ᱫᱤᱱ ᱞᱟᱝ ᱫᱮᱠᱷᱟᱣ, ᱟᱨ ᱢᱤᱫ ᱫᱤᱱ ᱱᱚᱣᱟ ᱫᱮᱠᱷᱟᱣ ᱠᱟᱛᱮ ᱞᱟᱝ ᱪᱟᱞᱟᱜᱼᱟ᱾ ᱛᱮᱦᱮᱧ ᱵᱟᱞᱟᱝ ᱫᱟᱲᱮᱭᱟᱜ ᱠᱟᱱ ᱠᱷᱟᱱ, ᱟᱪᱪᱷᱟ, ᱵᱟᱝ, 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 ᱩᱱᱤ ᱠᱤ ᱫᱮᱠᱷᱟᱣ ᱫᱟᱲᱮᱭᱟᱫᱟᱭ? ᱵᱟᱝ, ᱵᱟᱝ, ᱡᱩᱫᱤ ᱱᱚᱣᱟ ᱫᱟᱨᱮ ᱵᱩᱴᱟᱹ ᱨᱮᱜᱮ ᱞᱤᱧ ᱛᱟᱦᱮᱱᱟ᱾ ᱵᱟᱝ, ᱵᱟᱝ, ᱟᱨᱚ ᱠᱤ ᱜᱟᱯᱟ ᱫᱷᱟᱹᱨᱤᱡ ᱛᱮᱢ ᱫᱮᱠᱷᱟᱣ ᱫᱟᱲᱮᱭᱟᱜᱼᱟ ᱜᱟᱯᱟ? ᱵᱟᱞᱟᱝ ᱫᱮᱠᱷᱟᱣ ᱠᱟᱛᱮ ᱪᱮᱫᱟᱜ ᱵᱟᱞᱟᱝ ᱟᱡ ᱥᱤᱠᱟᱨ ᱫᱟᱭ ᱡᱮ ᱛᱤᱦᱤᱧ ᱵᱟᱹᱧ ᱫᱟᱲᱮᱭᱟᱜ ᱠᱟᱱᱟ, ᱜᱟᱯᱟᱧ ᱫᱟᱲᱮᱭᱟᱜᱼᱟ, ᱚᱱᱟᱭ ᱞᱟᱹᱭ ᱫᱟᱭ ᱛᱚ᱾ ᱦᱳᱭ, ᱦᱳᱭ, ᱢᱟ᱾ ᱚᱵᱚᱥᱥᱳᱭ, 100 ᱵᱟᱨ᱾ ᱟᱪᱪᱷᱟ, ᱨᱚᱵᱤᱱ ᱦᱮᱢᱵᱨᱚᱢ ᱜᱚᱢᱠᱮ, ᱦᱟᱯᱮ, ᱦᱟᱯᱮ, ᱨᱚᱵᱤᱱ ᱦᱮᱢᱵᱨᱚᱢ ᱜᱚᱢᱠᱮ᱾ ᱟᱞᱚᱢ ᱨᱚᱲᱟ, ᱢᱚᱫᱚᱱ, ᱟᱢ ᱫᱚ ᱟᱞᱚᱢ ᱨᱚᱲᱟ ᱱᱤᱛᱚᱜ ᱱᱚᱰᱮ᱾ ᱦᱮᱸ᱾ ᱨᱚᱵᱤᱱ ᱦᱮᱢᱵᱨᱚᱢ ᱜᱚᱢᱠᱮ, ᱨᱚᱵᱤᱱ ᱦᱮᱢᱵᱨᱚᱢ ᱜᱚᱢᱠᱮ, ᱢᱚᱫᱚᱱ, ᱱᱩᱭ ᱟᱵᱚᱨᱮᱱ ᱡᱟᱦᱟᱸᱭ ᱢᱮᱱᱟᱭ ᱛᱟᱵᱚᱱᱟ, ᱩᱱᱤ ᱡᱟᱦᱟᱸᱭ ᱟᱵᱮᱱ ᱵᱮᱱ ᱠᱩᱞᱤᱭᱮ ᱠᱟᱱᱟ, ᱩᱱᱤ ᱢᱮᱛᱟᱭ ᱵᱮᱱ, ᱟᱵᱮᱱ ᱢᱤᱫ ᱫᱤᱱ ᱜᱟᱱ ᱵᱚᱸᱜᱟ ᱫᱟᱲᱮᱭ ᱧᱮᱞ ᱵᱟᱲᱟ ᱟᱠᱟᱫᱟ ᱠᱤ? ᱟᱭᱟᱜ ᱢᱚᱪᱟᱛᱮ ᱥᱩᱨ, ᱥᱚᱵ ᱥᱚᱢᱚᱭ ᱥᱩᱨ ᱨᱮ ᱛᱟᱦᱮᱱᱟ, ᱩᱱᱤᱭᱟᱜ ᱥᱩᱨ ᱨᱮ᱾ ᱥᱟᱶᱛᱟ ᱮᱵᱷᱮᱱᱮ ᱠᱩᱞᱤ ᱠᱟᱱᱟ ᱡᱮ ᱟᱢ ᱠᱤ ᱵᱚᱸᱜᱟ ᱫᱟᱲᱮ ᱢᱤᱫ ᱫᱤᱱ ᱩᱱᱤ ᱯᱟᱦᱴᱟ ᱥᱮᱫ ᱠᱷᱚᱱᱟᱜ ᱩᱱᱤ ᱡᱟᱦᱟᱸ ᱨᱮ ᱩᱫᱩᱜ ᱵᱟᱲᱟ ᱟᱠᱟᱫ ᱢᱮᱭᱟ, ᱡᱮᱦᱮᱛᱩ ᱟᱢ ᱫᱚ ᱜᱟᱛᱮ ᱠᱟᱱᱟᱢ, ᱩᱱᱤ ᱨᱮᱱ ᱪᱮᱞᱟ ᱠᱟᱱᱟᱢ, ᱱᱟᱢᱵᱟᱨ 1 ᱪᱮᱞᱟ ᱠᱟᱱᱟᱢ᱾ 100᱾ ᱪᱮᱫ ᱞᱮᱠᱟᱭ ᱩᱫᱩᱜ ᱠᱟᱣᱟᱫ ᱢᱮᱭᱟ, ᱪᱮᱫ ᱩᱫᱩᱜ ᱠᱟᱜ ᱢᱮᱭᱟ ᱡᱟᱦᱟᱸ ᱛᱤᱥ? ᱦᱮᱸ᱾ ᱧᱮᱞ ᱵᱟᱲᱟ ᱟᱠᱟᱫ? ᱛᱟᱦᱞᱮ ᱛᱤᱦᱤᱧ ᱠᱤ ᱩᱫᱩᱜ ᱟᱹᱫᱤᱧᱟᱭ ᱤᱧ ᱡᱟᱦᱟᱸ ᱩᱫᱩᱜ ᱮ ᱦᱮᱡ ᱞᱮᱱᱟ? ᱛᱮᱦᱮᱧ ᱫᱚ ᱪᱮᱫ ᱮ ᱪᱤᱠᱟᱹ ᱠᱟᱱᱟᱭ, ᱚᱱᱟᱜᱮ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱠᱤᱱ ᱱᱚᱰᱮ ᱠᱤᱱ ᱞᱟᱹᱭᱮᱫ ᱠᱟᱱᱟ, ᱨᱚᱵᱤᱱ ᱦᱮᱢᱵᱨᱚᱢ, ᱨᱚᱵᱤᱱ ᱦᱮᱢᱵᱨᱚᱢ ᱜᱚᱢᱠᱮ᱾ ᱪᱮᱫ ᱦᱚᱸ ᱵᱟᱢ ᱪᱤᱠᱟᱹᱭᱟ᱾ ᱨᱚᱵᱤᱱ ᱦᱮᱢᱵᱨᱚᱢ ᱜᱚᱢᱠᱮ᱾ ᱤᱧ ᱞᱤᱧ ᱫᱳᱥ ᱟᱠᱟᱫᱟ᱾ ᱤᱧ ᱦᱚᱲ ᱦᱚᱲ ᱛᱤᱧ ᱞᱟᱹᱭ ᱮᱫᱟ᱾ ᱨᱚᱵᱤᱱ ᱦᱮᱢᱵᱨᱚᱢ ᱜᱚᱢᱠᱮ᱾ ᱨᱚᱵᱤᱱ ᱪᱮᱛᱟᱱ ᱨᱮᱜᱮ ᱟᱨ ᱮᱴᱟᱜ ᱥᱮᱫ ᱟᱞᱚᱢ ᱮᱴᱮᱠ ᱛᱟᱵᱚᱱᱟ᱾ ᱟᱫᱚ ᱤᱧ ᱪᱮᱛᱟᱱ ᱨᱮᱜᱮ ᱦᱩᱭ ᱠᱟᱱᱟ᱾ ᱟᱫᱚ ᱵᱟᱝ, ᱚᱱᱟ ᱠᱷᱟᱹᱛᱤᱨ ᱛᱮ ᱦᱮᱸ, ᱨᱚᱵᱤᱱ ᱦᱮᱢᱵᱨᱚᱢ ᱜᱚᱢᱠᱮ᱾ ᱟᱸᱡᱚᱢ ᱵᱮᱱ ᱠᱟᱛᱷᱟᱴᱟᱜ ᱫᱚ᱾ ᱦᱟᱯᱮ ᱱᱟᱥᱮ, ᱟᱵᱮᱱ ᱨᱚᱵᱤᱱ ᱦᱮᱢᱵᱨᱚᱢ ᱜᱚᱢᱠᱮ᱾ ᱢᱟᱱᱮ ᱚᱱᱟ ᱠᱷᱟᱹᱛᱤᱨ ᱛᱮ ᱦᱟᱯᱮ ᱱᱟᱥᱮ, ᱱᱟᱥᱮ᱾ ᱦᱮᱸ, ᱥᱟᱶᱛᱟ ᱮᱵᱷᱮᱱ᱾ ᱨᱚᱵᱤᱱ ᱦᱮᱢᱵᱨᱚᱢ ᱜᱚᱢᱠᱮ᱾ ᱦᱮᱸ᱾ ᱤᱧ ᱵᱷᱩᱞ ᱡᱟᱦᱟᱸ ᱞᱮᱠᱟ ᱱᱩᱭ ᱜᱚᱢᱠᱮ ᱢᱮᱱ, ᱡᱟᱦᱟᱸ ᱞᱮᱠᱟ ᱱᱩᱭ ᱜᱚᱢᱠᱮ ᱢᱮᱱᱮᱜᱼᱟ, ᱩᱫᱩᱜ ᱵᱟᱲᱟ ᱠᱟᱣᱫᱤᱧᱟᱭ, ᱧᱮᱞ ᱵᱟᱲᱟ ᱟᱠᱟᱫ ᱛᱤᱭᱟᱹᱧ, ᱛᱤᱦᱤᱧ ᱜᱮ ᱪᱤᱠᱟᱹᱛᱮ ᱪᱚᱝ ᱵᱟᱭ ᱩᱫᱩᱜ ᱫᱟᱲᱮᱭᱟᱜ ᱠᱟᱱᱟ᱾ ᱠᱩᱞᱤᱭᱮ ᱵᱮᱱ ᱪᱮᱫ ᱞᱮᱠᱟᱭ ᱧᱮᱞ ᱟᱠᱟᱫ ᱛᱟᱭᱟ ᱵᱚᱸᱜᱟ ᱫᱟᱲᱮ, ᱪᱮᱫ ᱞᱮᱠᱟᱭ ᱩᱫᱩᱜ ᱠᱟᱣᱫᱮᱭᱟ? ᱪᱮᱫ ᱧᱮᱞ ᱠᱟᱜᱼᱟ? ᱡᱟᱦᱟᱸ ᱞᱮᱠᱟᱱᱟᱜ ᱤᱭᱟᱹ ᱠᱚᱜᱮ, ᱡᱮᱢᱚᱱ ᱡᱟᱦᱟᱸᱭ ᱠᱚ ᱚᱱᱠᱟᱱ ᱠᱷᱟᱨᱟᱯ ᱦᱚᱲ ᱠᱚ ᱠᱤᱝᱵᱟ ᱡᱟᱦᱟᱸᱭ ᱠᱷᱟᱨᱟᱯ ᱵᱤᱫᱽᱫᱟᱹ ᱠᱚᱠᱚ ᱵᱟᱲᱟᱭᱟ ᱥᱮ ᱵᱚᱸᱜᱟ ᱫᱟᱲᱮ ᱠᱚᱠᱚ ᱵᱟᱰᱟᱭᱟ, ᱩᱱᱠᱩ ᱩᱞᱴᱟᱹᱣ ᱟᱠᱟᱫ ᱠᱚᱣᱟᱭ᱾ ᱩᱞᱴᱟᱹᱣ ᱟᱠᱟᱫ ᱠᱚᱣᱟᱭ᱾ ᱟᱪᱪᱷᱟ᱾ ᱤᱧᱟᱹᱜ ᱥᱟᱢᱟᱝ ᱨᱮ ᱤᱧ ᱢᱟ ᱪᱮᱫ ᱵᱤᱫᱽᱫᱟᱹ ᱜᱮ ᱵᱟᱹᱧ ᱵᱟᱲᱟᱭ᱾ ᱟᱫᱚ ᱵᱟᱝᱟ, ᱟᱫᱚ ᱱᱚᱰᱮ ᱫᱚ ᱦᱟᱸᱜ ᱤᱧᱤᱧ ᱞᱟᱹᱭ ᱟᱫᱮ ᱛᱟᱦᱮᱸᱫ ᱵᱟᱨ ᱵᱟᱨ ᱦᱚᱲ ᱠᱷᱚᱱᱟᱜ, ᱟᱨ ᱚᱱᱛᱮ ᱨᱮᱦᱚᱸ ᱢᱟᱱᱮ ᱟᱹᱞᱤᱧ ᱵᱷᱤᱛᱤᱨ ᱨᱮᱞᱤᱧ ᱨᱚᱯᱚᱲ ᱞᱮᱱᱟ, ᱵᱚᱭᱦᱟ, ᱟᱞᱚᱢ ᱪᱤᱠᱟᱹ ᱠᱚᱣᱟᱢ ᱪᱮᱫ ᱦᱚᱸ᱾ ᱛᱟᱦᱚᱞᱮ ᱫᱚ ᱱᱚᱣᱟ ᱟᱹᱵᱤᱱ ᱫᱚ ᱪᱮᱫ ᱵᱤᱱ ᱪᱤᱠᱟᱹᱭᱟ? ᱟᱫᱚ ᱚᱱᱟ ᱠᱷᱟᱹᱛᱤᱨ ᱛᱮ ᱦᱚᱭᱛᱳ ᱛᱮᱦᱮᱧ ᱵᱟᱝ ᱜᱟᱱᱚᱜ ᱠᱷᱟᱱ ᱜᱟᱯᱟ ᱦᱚᱭᱛᱳ ᱩᱫᱩᱜ ᱠᱟᱛᱮ ᱜᱮᱞᱮ ᱟᱢᱟᱜ ᱪᱮᱫ ᱢᱚᱱᱮ ᱦᱩᱭᱩᱜ ᱠᱟᱱᱟ ᱡᱮ ᱩᱱᱤ ᱛᱤᱦᱤᱧ ᱢᱟ ᱵᱟᱭ ᱩᱫᱩᱜ ᱫᱟᱲᱮᱭᱟᱫᱤᱧᱟ, ᱜᱟᱯᱟ ᱩᱱᱤ ᱛᱤᱱᱨᱮ ᱩᱫᱩᱜᱟ? ᱟᱪᱪᱷᱟ, ᱟᱹᱞᱤᱧ ᱠᱟᱹᱴᱤᱡ ᱨᱚᱯᱚᱲ᱾ ᱛᱮᱦᱮᱧ ᱢᱤᱫᱴᱮᱱ ᱰᱨᱟᱭᱵᱷᱟᱨ ᱡᱮ ᱞᱮ ᱟᱹᱜᱩ ᱟᱠᱟᱫᱮᱭᱟ ᱵᱷᱟᱹᱭ, ᱚᱱᱟ ᱫᱚ ᱟᱢ ᱵᱟᱢ ᱤᱧ ᱫᱚ ᱚᱱ ᱫᱚ ᱵᱟᱝ ᱥᱮ, ᱟᱢ ᱫᱚ ᱩᱫᱩᱜ ᱞᱟᱜᱟᱜᱼᱟ᱾ ᱟᱢ ᱱᱤᱛᱚᱜ ᱮᱠ ᱛᱚ ᱟᱢ ᱤᱠᱟᱹ ᱠᱷᱚᱡ ᱢᱮ, ᱡᱟᱜᱮᱢ ᱟᱹᱜᱩ ᱟᱠᱟᱫ ᱟᱢ ᱯᱟᱲᱟ ᱚᱱᱟ ᱟᱢ ᱡᱟᱢᱟᱭ ᱢᱮ ᱟᱞᱮ ᱴᱷᱮᱱ, ᱟᱢᱟᱜ ᱵᱮᱱᱟᱨ, ᱟᱢᱟᱜ ᱡᱟᱜᱮ ᱥᱟᱯᱟᱵ ᱢᱮᱱᱟᱜ ᱛᱟᱢ, ᱵᱚᱸᱜᱟ ᱥᱟᱯᱟᱵ᱾ ᱟᱢ ᱫᱚ ᱟᱝᱨᱚᱵ ᱯᱮᱱ ᱫᱚ ᱵᱟᱞᱮ ᱠᱷᱚᱡᱮᱫ ᱢᱮᱭᱟ, ᱟᱢᱟᱜ ᱡᱟ ᱵᱚᱸᱜᱟ ᱥᱟᱯᱟᱵ ᱢᱮᱱᱟᱜᱼᱟ, ᱟᱢ ᱱᱚᱰᱮ ᱡᱚᱢᱟ ᱞᱟᱜᱟᱣ ᱟᱢᱟ᱾ ᱚᱵᱚᱥᱥᱳᱭ ᱡᱚᱢᱟ᱾ ᱟᱨ ᱫᱤᱥᱚᱢ ᱦᱚᱲ ᱴᱷᱮᱱ ᱤᱠᱟᱹ ᱠᱷᱚᱡ ᱞᱟᱜᱟᱣ ᱟᱢᱟ᱾ ᱵᱟᱝ, ᱤᱧ ᱵᱚᱨᱚᱢ ᱡᱮᱞᱤᱧ ᱪᱟᱞᱟᱜᱼᱟ᱾ ᱧᱮᱞᱮ ᱠᱟᱱᱟᱢ ᱥᱚᱯᱚᱱ, ᱥᱚᱯᱚᱱ ᱫᱟ? ᱟᱪᱪᱷᱟ, ᱦᱟᱯᱮ ᱠᱟᱹᱴᱤᱡ ᱞᱤᱧ ᱨᱚᱯᱚᱲ ᱞᱮᱜᱮ ᱟᱹᱞᱤᱧ᱾ ᱤᱧ ᱫᱚ ᱵᱟᱝ᱾ ᱛᱟᱦᱞᱮ ᱜᱟᱯᱟ ᱞᱟᱝ ᱩᱫᱩᱜᱟ? ᱠᱩᱞᱤᱭᱮᱢ ᱢᱟ᱾ ᱟᱢ, ᱟᱯᱮ ᱪᱟᱞᱟᱜ ᱯᱮ, ᱤᱧ ᱛᱟᱦᱮᱱ᱾ ᱢᱚᱫᱚᱱ ᱥᱮ ᱠᱮᱢᱮᱨᱟ ᱤᱫᱤ ᱢᱮ, ᱢᱚᱫᱚᱱ ᱥᱮ ᱠᱮᱢᱮᱨᱟ᱾ ᱚᱱᱠᱟ ᱫᱚ ᱵᱟᱝ ᱦᱩᱭᱩᱜᱼᱟ᱾ ᱚᱱᱠᱟ ᱫᱚ ᱵᱟᱝ ᱦᱩᱭᱩᱜᱼᱟ᱾ ᱟᱢᱮᱢ ᱪᱟᱞᱟᱜᱼᱟ, ᱟᱞᱮ ᱨᱮᱱ ᱦᱚᱲ ᱫᱚ ᱛᱷᱚᱲᱤ ᱞᱮ ᱛᱟᱦᱮᱱᱟ ᱟᱞᱮ ᱫᱚ᱾ ᱵᱟᱝᱟ, ᱱᱩᱠᱩᱧ ᱞᱟᱹᱭ ᱟᱠᱚ ᱠᱟᱱᱟ, ᱦᱮᱸ ᱥᱮ? ᱮᱱᱛᱮ ᱨᱮᱦᱚᱸ ᱟᱢ ᱞᱟᱹᱭ ᱢᱮ᱾ ᱪᱟᱞᱟᱜᱼᱟ, ᱟᱢ ᱠᱚ ᱵᱟᱹᱜᱤ ᱦᱚᱴᱚ ᱟᱢᱟ, ᱚᱱᱟ ᱦᱚᱸ ᱵᱟᱝ ᱦᱩᱭᱩᱜᱼᱟ᱾ ᱚᱱᱟ ᱵᱟᱝ ᱦᱩᱭᱩᱜᱼᱟ᱾ ᱟᱢ ᱱᱤᱭᱟᱹ ᱟᱞᱮ ᱪᱮᱫ ᱞᱮᱠᱟ ᱞᱮ ᱪᱤᱠᱟᱹ ᱵᱟᱲᱟᱭᱟ? ᱯᱷᱮᱨ ᱟᱞᱮᱢ ᱯᱷᱟᱥᱟᱣ ᱞᱮᱭᱟ, ᱡᱟᱦᱟᱸ ᱞᱮᱠᱟᱭᱮᱱᱟᱢ ᱟᱢ᱾ ᱠᱟᱛᱷᱟ ᱫᱚ ᱵᱟᱝ ᱠᱟᱱᱟ, ᱠᱟᱛᱷᱟ ᱫᱚ ᱦᱩᱭᱩᱜ ᱠᱟᱱᱟ, ᱡᱚᱛᱚ ᱦᱚᱲ ᱵᱚᱱ ᱛᱟᱦᱮᱱᱟ, ᱩᱫᱩᱜ ᱠᱷᱟᱱᱮᱢ ᱡᱚᱛᱚ ᱦᱚᱲ ᱛᱟᱦᱮᱱ, ᱛᱤᱦᱤᱧ ᱡᱟᱦᱟᱸ ᱛᱤᱱᱟᱹᱜ ᱢᱮᱱᱟᱜ ᱠᱚᱣᱟ, ᱛᱮᱦᱮᱧ ᱵᱟᱝ ᱜᱟᱱᱚᱜ ᱠᱟᱱᱟ, ᱟᱢ ᱛᱮᱦᱮᱧ ᱤᱠᱟᱹ ᱦᱟᱛᱟᱣ ᱠᱟᱛᱮ ᱟᱢ ᱫᱚ ᱚᱱᱟ ᱫᱚ ᱟᱞᱚᱢ ᱡᱮ ᱩᱫᱩᱜ ᱟᱹᱧ ᱢᱮᱱᱛᱮ, ᱟᱢ ᱡᱮ ᱦᱤᱞᱳᱜ ᱩᱫᱩᱜ ᱫᱟᱲᱮᱭᱟᱜ ᱟᱢ ᱥᱚᱢᱯᱩᱨᱱᱚ, ᱮᱱ ᱦᱤᱞᱳᱜ ᱞᱮ ᱵᱟᱲᱟᱭ ᱪᱚᱞᱚ, ᱪᱚᱞᱚ, ᱟᱵᱚ ᱥᱟᱶᱛᱟ ᱮᱵᱷᱮᱱ ᱟᱵᱚ ᱛᱟᱞᱟᱨᱮ ᱱᱤᱛᱚᱜ ᱥᱚᱦᱚᱨ ᱥᱮᱴᱮᱨ ᱟᱠᱟᱱᱟ, ᱟᱹᱰᱤ, ᱟᱹᱰᱤ ᱦᱚᱨᱚᱵᱚᱨᱚ ᱜᱮ ᱥᱚᱦᱚᱨ ᱥᱮᱴᱮᱨ ᱮᱱᱟ ᱟᱵᱚ ᱵᱤᱱᱮᱥᱚᱨ ᱢᱩᱨᱢᱩ ᱫᱟᱫᱟ᱾ ᱩᱱᱤᱧ ᱱᱮᱦᱚᱨᱮᱭᱟ, ᱫᱟᱫᱟ, ᱠᱟᱹᱴᱤᱡ ᱟᱢ ᱱᱚᱛᱮ ᱢᱟᱨᱥᱟᱞ ᱥᱮᱫ ᱠᱟᱹᱴᱤᱡ ᱮᱢ ᱦᱤᱡᱩᱜ ᱛᱟᱵᱚᱱᱟ᱾ ᱴᱷᱤᱠ, ᱴᱷᱤᱠ᱾ ᱫᱤᱱᱮᱥ ᱫᱟᱫᱟ, ᱟᱢ ᱠᱟᱹᱴᱤᱡ ᱦᱤᱡᱩᱜ ᱛᱟᱵᱚᱱ ᱫᱟ ᱱᱚᱛᱮ᱾ ᱫᱤᱱᱮᱥ ᱫᱟᱫᱟ, ᱚᱱᱟ ᱤᱭᱟᱹ ᱡᱟᱦᱟᱸᱭ ᱠᱚ ᱠᱚᱞ ᱵᱤᱞᱚᱢ ᱫᱚ ᱵᱤᱞᱚᱢ ᱧᱚᱜ ᱮᱱ, ᱥᱚᱦᱚᱨ ᱥᱮᱴᱮᱨ ᱠᱟᱱ ᱜᱮᱭᱟ᱾ ᱦᱳᱭ, ᱟᱫᱚ ᱚᱱᱟᱜᱮ ᱟᱭᱟᱜ ᱩᱯᱨᱩᱢ, ᱵᱤᱱᱮᱥᱚᱨ ᱜᱚᱢᱠᱮ ᱫᱚ ᱚᱠᱚᱭ ᱠᱟᱱᱟ ᱟᱨ ᱱᱚᱰᱮ ᱫᱚ ᱪᱮᱫᱟᱜ, ᱪᱮᱫ ᱢᱮᱢᱮᱱ ᱥᱟᱱᱟᱭᱮ ᱠᱟᱱᱟ? ᱠᱷᱚᱵᱚᱨ ᱧᱟᱢ ᱠᱟᱜ, ᱤᱧ ᱦᱚᱸ ᱟᱹᱰᱤ ᱵᱮᱥᱛᱚ ᱨᱤᱧ ᱛᱟᱦᱮᱸ ᱞᱮᱱᱟ, ᱤᱧ ᱵᱟᱹᱧ ᱞᱟᱹᱭ ᱫᱟᱲᱮᱭᱟᱜᱼᱟ᱾ ᱟᱫᱚ ᱱᱚᱰᱮ ᱫᱚ ᱠᱟᱛᱷᱟ ᱦᱩᱭᱩᱜ ᱠᱟᱱᱟ, ᱢᱚᱫᱚᱱ ᱫᱟ, ᱟᱢᱟᱜ ᱤᱧᱟᱹᱜ ᱠᱟᱹᱢᱤ ᱫᱚ ᱥᱚᱢᱟᱱ ᱜᱮ ᱛᱟᱞᱟᱝᱟ᱾ ᱟᱢ ᱦᱚᱸ ᱵᱚᱸᱜᱟᱢ ᱩᱫᱩᱜ ᱞᱟᱹᱜᱤᱫ ᱟᱨ ᱤᱧ ᱫᱚ ᱵᱚᱸᱜᱟ ᱫᱟᱲᱮᱧ ᱩᱫᱩᱜ ᱞᱟᱹᱜᱤᱫ᱾ ᱟᱪᱪᱷᱟ᱾ ᱢᱟᱱᱮ ᱡᱟᱦᱟᱸ ᱨᱚᱵᱤᱱ ᱫᱟ ᱛᱟᱹᱞᱤᱧ ᱟᱹᱞᱤᱧᱟᱜ ᱠᱚᱢᱯᱤᱴᱤᱥᱚᱱ ᱨᱮ ᱡᱟᱦᱟᱸ ᱞᱤᱧ ᱨᱚᱯᱚᱲ ᱠᱟᱱᱟ᱾ ᱛᱚ ᱟᱹᱞᱤᱧ ᱫᱚ ᱱᱚᱝᱠᱟ ᱞᱤᱧ ᱨᱚᱯᱚᱲ ᱠᱟᱱᱟ, ᱟᱢ ᱞᱮᱠᱟ ᱦᱮᱡ ᱠᱟᱛᱮ ᱫᱚ ᱵᱟᱹᱞᱤᱧ ᱨᱚᱯᱚᱲ ᱠᱟᱱᱟ᱾ ᱟᱹᱞᱤᱧ ᱫᱚ ᱚᱲᱟᱜ ᱠᱷᱚᱱ ᱜᱮ ᱱᱩᱭ ᱱᱚᱰᱮ ᱵᱟᱲᱟᱭ ᱫᱟᱲᱮᱭᱟᱜᱼᱟᱭ ᱡᱮ ᱤᱧ ᱡᱟᱦᱟᱱᱟᱜ ᱪᱤᱠᱟᱹᱭᱮᱱ ᱛᱟᱭᱟ᱾ ᱴᱷᱤᱠ, ᱴᱷᱤᱠ᱾ ᱚᱱᱟ ᱟᱡ ᱴᱨᱤᱴᱢᱮᱱᱴ ᱠᱟᱛᱮ ᱧᱮᱞᱟᱭ, ᱚᱱᱟ ᱦᱚᱭᱛᱳ ᱱᱚᱰᱮ ᱡᱩᱫᱤ ᱴᱷᱤᱠ, ᱴᱷᱤᱠ᱾ ᱛᱟᱦᱞᱮ ᱚᱱᱟᱜᱤᱧ ᱢᱚᱱᱮᱭᱟ ᱤᱧ ᱞᱚᱠᱠᱷᱤᱠ ᱫᱚ᱾ ᱭᱮᱥ, ᱴᱷᱤᱠ᱾ ᱡᱮᱢᱚᱱ ᱢᱮᱱᱫᱟ ᱪᱤᱞ ᱪᱩᱪᱩ ᱢᱤᱧ, ᱚᱴᱟᱝ ᱢᱤᱧ, ᱦᱳᱭ᱾ ᱜᱚᱡ ᱢᱤᱧ᱾ ᱦᱚᱭᱛᱳ ᱱᱤᱛᱚᱜ ᱨᱚᱵᱤᱱ ᱩᱱᱟᱹᱜ ᱦᱚᱪᱚ ᱢᱤᱧ, ᱵᱟᱠᱷᱟᱱ ᱢᱮᱱᱫᱟ ᱢᱟᱭᱟᱢ ᱩᱱᱟᱹᱜ ᱦᱚᱪᱚ ᱢᱮᱭᱟ, ᱚᱱᱠᱟ ᱦᱚᱸ ᱞᱟᱹᱭ ᱞᱮᱫᱟ᱾ ᱤᱧ ᱫᱩᱧ ᱢᱮᱱ ᱦᱚᱪᱚᱭᱮᱫᱟ, ᱨᱚᱵᱤᱱ ᱫᱟ ᱱᱚᱣᱟ ᱛᱤ ᱱᱤᱛᱚᱜ ᱫᱚ ᱨᱟᱹᱯᱩᱫ ᱮᱱ ᱛᱟᱭᱟ᱾ ᱦᱳᱭ᱾ ᱚᱠᱟ ᱨᱮᱦᱚᱸ ᱵᱟᱭ ᱛᱟᱹᱠᱤᱡ ᱞᱮᱱᱟ᱾ ᱦᱳᱭ᱾ ᱦᱮᱸ ᱥᱮ? ᱦᱮᱸ᱾ ᱚᱱᱠᱟᱱᱟᱜ ᱫᱟᱲᱮ ᱵᱚᱱ ᱫᱮᱠᱷᱟᱣᱟ᱾ ᱛᱚᱵᱮ ᱟᱱᱟᱝ ᱜᱮ ᱚᱱᱟ ᱡᱮ ᱚᱞᱚᱠᱷᱤᱠ ᱫᱟᱲᱮ᱾ ᱚᱞᱚᱠᱷᱤᱠ ᱠᱚ ᱢᱮᱛᱟᱜᱼᱟ, ᱵᱩᱡᱽ ᱧᱟᱢ ᱠᱮᱫᱟ? ᱱᱚᱣᱟ ᱠᱚ ᱢᱮᱛᱟᱜᱼᱟ ᱚᱞᱚᱠᱷᱤᱠ᱾ ᱡᱟᱦᱟᱸ ᱵᱤᱱᱟᱹ ᱥᱚᱵᱫ ᱞᱟᱹᱭ ᱦᱚᱪᱚ᱾ ᱟᱫᱚ ᱤᱧ ᱫᱚ ᱚᱠᱚᱭ ᱦᱚᱸ ᱵᱟᱹᱧ ᱢᱚᱱᱮ ᱠᱟᱛᱮ ᱛᱟᱵᱚᱱᱟ, ᱱᱚᱰᱮ ᱫᱚ ᱡᱚᱛᱚ ᱦᱚᱲ ᱵᱚᱱ ᱥᱚᱢᱟᱱ ᱜᱮᱭᱟ, ᱦᱮᱸ ᱥᱮ? ᱟᱵᱮᱱ ᱡᱟᱦᱟᱸ ᱞᱮᱠᱟ ᱵᱮᱱ ᱠᱟᱛᱷᱟ ᱛᱟᱵᱚᱱᱟ, ᱤᱧ ᱯᱷᱳᱱ ᱛᱮᱵᱮᱱ ᱞᱟᱹᱭ ᱠᱟᱫᱤᱧᱟ, ᱟᱨ ᱱᱩᱭ ᱫᱚ ᱟᱫᱚ ᱚᱱᱟ ᱤᱧᱟᱹᱜ ᱫᱚ ᱵᱟᱹᱱᱩᱜᱼᱟ᱾ ᱟᱥᱟ ᱞᱟᱜᱼᱟ ᱡᱮ ᱫᱮᱠᱷᱟᱣᱟᱭᱟ ᱠᱚ, ᱢᱟᱱᱮ ᱟᱵᱚᱨᱮᱱ ᱦᱚᱲ ᱠᱟᱱᱟᱭ, ᱫᱟᱨᱟᱭ ᱠᱟᱱ ᱫᱤᱱ ᱟᱵᱚ ᱞᱮᱠᱟᱛᱮ ᱟᱵᱚ ᱵᱚᱱ ᱛᱤᱸᱜᱩ ᱠᱮᱴᱮᱡ ᱫᱟᱲᱮᱭᱟᱜᱼᱟ, ᱚᱱᱟ ᱦᱚᱲ ᱴᱷᱮᱱ᱾ ᱟᱪᱪᱷᱟ, ᱩᱱᱤ ᱪᱮᱛᱟᱱ ᱨᱮ ᱡᱟᱦᱟᱸ ᱛᱤ ᱠᱚ ᱞᱟᱜᱟᱣ, ᱡᱟᱦᱟᱸᱭ ᱠᱚ ᱫᱷᱚᱢᱠᱟᱣ ᱠᱟᱫᱮᱭᱟ, ᱵᱚᱛᱚᱨ ᱦᱚᱪᱚ ᱵᱟᱝ, ᱚᱱᱟ ᱫᱚ, ᱟᱪᱪᱷᱟ, ᱟᱢ ᱱᱚᱰᱮᱢ ᱦᱮᱡ ᱠᱟᱱᱟ, ᱡᱟᱦᱟᱸᱭ ᱠᱚ ᱡᱟᱦᱟᱸ ᱪᱤᱠᱟᱹ ᱠᱟᱱᱟ ᱛᱚ? ᱵᱟᱝ᱾ ᱫᱷᱚᱢᱠᱟᱣ ᱠᱟᱫᱮᱭᱟ ᱠᱚ? ᱦᱮᱸ, ᱦᱚᱭᱛᱳ ᱵᱟᱝ᱾ ᱠᱟᱛᱷᱟ ᱛᱮ ᱠᱟᱹᱢᱤ ᱞᱟᱦᱟᱨᱮ, ᱠᱟᱹᱢᱤ ᱞᱟᱦᱟᱨᱮ᱾ ᱠᱟᱹᱢᱤ ᱞᱟᱦᱟᱨᱮ᱾ ᱫᱚ ᱱᱟᱦᱟᱜ ᱦᱚᱭᱛᱳ ᱠᱟᱹᱴᱤᱡ ᱛᱮᱦᱮᱧ ᱵᱟᱭ ᱦᱩᱭᱩᱜ ᱠᱟᱱᱟ, ᱚᱱᱟ ᱫᱚ ᱱᱟᱯᱟᱭ ᱜᱮᱭᱟ ᱯᱮ, ᱟᱯᱮ ᱦᱚᱸ ᱚᱞᱚᱝᱠᱤᱛᱚ᱾ ᱡᱟᱦᱟᱸ ᱠᱚ ᱫᱟᱞ ᱠᱟᱫᱮᱭᱟ ᱥᱮ ᱫᱷᱚᱢᱠᱟᱣ ᱠᱟᱫᱮᱭᱟ ᱠᱚ, ᱵᱚᱛᱚᱨ ᱦᱚᱪᱚ ᱠᱟᱫᱮᱭᱟ ᱠᱚ᱾ ᱟᱪᱪᱷᱟ, ᱟᱪᱪᱷᱟ, ᱢᱚᱫᱚᱱ ᱫᱟ, ᱟᱢ ᱱᱚᱰᱮ ᱚᱠᱟ ᱞᱮᱠᱟᱨᱮ ᱛᱮᱦᱮᱧ ᱜᱚᱸᱥᱟᱭᱟᱜ ᱫᱟᱲᱮ ᱵᱟᱢ ᱩᱫᱩᱜ ᱫᱟᱲᱮᱭᱟᱫᱟ ᱥᱮ ᱛᱮᱦᱮᱧ ᱟᱢ ᱠᱚ ᱢᱟᱱᱟ ᱟᱠᱟᱫ ᱢᱮᱭᱟ? ᱜᱚᱸᱥᱟᱭ ᱵᱚᱞᱛᱮ ᱟᱞᱮ ᱡᱚᱠᱷᱚᱱ ᱚᱲᱟᱜ ᱠᱷᱚᱱ ᱞᱮ ᱩᱰᱩᱝ ᱦᱮᱡ ᱮᱱᱟ, ᱦᱮᱸ ᱥᱮ? ᱨᱚᱵᱤᱱ ᱵᱟᱹᱵᱩ ᱦᱚᱸ ᱫᱚᱢᱮ ᱱᱟᱯᱟᱭ ᱠᱚᱲᱟ ᱠᱟᱱᱟᱭ, ᱤᱭᱩᱴᱩᱵᱽ ᱪᱮᱱᱮᱞ ᱱᱩᱠᱩ ᱠᱟᱱᱟᱭ, ᱪᱮᱫ ᱦᱚᱸ ᱟᱵᱚ ᱡᱟᱦᱟᱸ ᱚᱞᱚᱝᱠᱤᱛ ᱫᱟᱲᱮ, ᱱᱚᱣᱟ ᱠᱟᱛᱷᱟ ᱪᱮᱫ ᱥᱚᱯᱚᱱ ᱫᱟ? ᱤᱧ ᱥᱚᱯᱚᱱ ᱫᱟ᱾ ᱴᱷᱤᱠ, ᱴᱷᱤᱠ᱾ ᱤᱧ ᱟᱢ ᱥᱟᱶᱛᱮ ᱱᱤᱛᱚᱜ ᱦᱮᱸ, ᱨᱚᱵᱤᱱ ᱦᱮᱢᱵᱨᱚᱢ ᱜᱚᱢᱠᱮ᱾ ᱟᱫᱚ ᱚᱱᱟ ᱫᱚ ᱵᱟᱝ, ᱨᱚᱵᱤᱱ ᱦᱮᱢᱵᱨᱚᱢ ᱜᱚᱢᱠᱮ᱾ ᱟᱞᱟᱝ ᱡᱟᱦᱟᱸ ᱞᱟᱝ ᱨᱚᱯᱚᱲ ᱠᱟᱱᱟ, ᱚᱱᱟ ᱠᱞᱤᱭᱟᱨ ᱢᱮ, ᱵᱟᱠᱷᱟᱱ ᱠᱟᱛᱷᱟ ᱵᱟᱭ ᱢᱩᱪᱟᱹᱫᱚᱜᱼᱟ᱾ ᱨᱚᱵᱤᱱ ᱦᱮᱢᱵᱨᱚᱢ ᱜᱚᱢᱠᱮ᱾ ᱵᱟᱭ ᱢᱩᱪᱟᱹᱫᱚᱜᱼᱟ᱾ ᱚᱱᱟ ᱨᱮᱜᱮ, ᱦᱮᱸ᱾ ᱨᱚᱵᱤᱱ ᱦᱮᱢᱵᱨᱚᱢ ᱜᱚᱢᱠᱮ᱾ ᱟᱪᱪᱷᱟ, ᱟᱯᱮ, ᱢᱟ, ᱟᱪᱪᱷᱟ, ᱥᱟᱶᱛᱟ ᱵᱮᱱ ᱢᱟ᱾ ᱨᱚᱵᱤᱱ ᱦᱮᱢᱵᱨᱚᱢ ᱜᱚᱢᱠᱮ, ᱟᱵᱚᱣᱟᱜ ᱚᱠᱛᱚ ᱦᱚᱸ ᱟᱹᱰᱤ ᱦᱩᱭᱱᱟ, 2 ᱜᱷᱚᱱᱴᱟ ᱮᱵᱟᱵ᱾ ᱟᱨ ᱢᱳᱵᱟᱭᱤᱞ ᱨᱮ ᱪᱟᱨᱡᱽ ᱦᱚᱸ ᱚᱱᱠᱟ ᱵᱟᱹᱱᱩᱜᱼᱟ᱾ ᱟᱵᱚ ᱮᱯᱤᱥᱳᱰ ᱵᱚᱱ ᱟᱹᱜᱩᱭᱟ ᱠᱤ ᱱᱟᱣᱟᱱᱟᱜ, ᱥᱮ ᱱᱚᱰᱮ ᱜᱮᱵᱚᱱ ᱢᱩᱪᱟᱹᱫ ᱦᱚᱪᱚᱭᱮᱭᱟ? ᱟᱵᱮᱱ ᱢᱩᱪᱟᱹᱫ ᱰᱟᱦᱟᱨ ᱤᱫᱤ ᱵᱮᱱ᱾ ᱪᱮᱫ ᱵᱮᱱ ᱪᱮᱠᱟᱭᱟ, ᱪᱮᱫ ᱯᱨᱚᱥᱛᱩᱛᱤ? ᱮᱠᱟᱞ, ᱮᱠᱟᱞ, ᱮᱠᱟᱞ᱾ ᱟᱵᱮᱱ ᱱᱤᱛᱚᱜ ᱫᱚ ᱟᱢ ᱞᱟᱹᱭ ᱛᱟᱵᱚᱱ ᱢᱮ, ᱱᱤᱛᱚᱜ ᱩᱫᱩᱜ ᱛᱟᱵᱚᱱᱟ᱾ ᱟᱨ ᱡᱩᱫᱤ ᱵᱟᱢ ᱩᱫᱩᱜ ᱫᱟᱲᱮᱭᱟᱜ ᱠᱷᱟᱱ ᱡᱚᱢᱟ ᱦᱩᱭᱩᱜᱼᱟ᱾ ᱟᱨ ᱢᱮᱱᱟ ᱜᱟᱯᱟᱧ ᱩᱫᱩᱜ ᱮᱫᱟ, ᱡᱩᱫᱤ ᱜᱟᱯᱟᱧ ᱩᱫᱩᱜ ᱮᱫᱟ ᱢᱮᱱ, ᱛᱟᱦᱞᱮ ᱟᱢ ᱦᱮᱸ, ᱩᱱᱤ ᱜᱟᱹᱰᱤ ᱵᱟᱞᱟ ᱛᱟᱦᱞᱮ ᱛᱚ ᱛᱟᱦᱮᱱ, ᱛᱟᱦᱮᱱᱟ᱾ ᱚᱱᱠᱟ ᱫᱚ ᱵᱟᱝ, ᱟᱵᱮᱱ ᱡᱟᱦᱟᱸ ᱵᱮᱱ ᱨᱚᱯᱚᱲ ᱠᱟᱱᱟ, ᱚᱱᱟ ᱫᱚ ᱵᱷᱩᱞ ᱨᱚᱯᱚᱲ, ᱚᱱᱟ ᱨᱚᱯᱚᱲ ᱵᱟᱵᱮᱱ ᱜᱟᱱ᱾ ᱛᱮᱦᱮᱧ ᱵᱟᱵᱮᱱ ᱜᱟᱱ ᱠᱟᱫᱟ, ᱟᱵᱮᱱ ᱫᱚ 5 ᱫᱤᱱ ᱦᱩᱭᱩᱜ, 10 ᱫᱤᱱ ᱦᱩᱭᱩᱜ, ᱴᱟᱭᱤᱢ ᱦᱟᱛᱟᱣ ᱠᱟᱛᱮ ᱠᱚᱨᱟᱣ᱾ ᱦᱳᱭ, ᱚᱱᱟᱜᱤᱧ ᱞᱟᱹᱭ᱾ ᱮᱱ ᱦᱤᱞᱳᱜ ᱫᱚ ᱠᱤᱱᱛᱩ ᱟᱵᱮᱱᱟᱜ ᱴᱳᱴᱟᱞ ᱱᱚᱣᱟ ᱯᱮᱯᱟᱨ ᱨᱮ ᱡᱟᱦᱟᱸ ᱞᱮᱠᱟ ᱥᱳᱭᱚᱜᱼᱟ, ᱚᱱᱠᱟ ᱠᱟᱹᱢᱤ᱾ ᱚᱵᱚᱥᱥᱳᱭ᱾ ᱠᱟᱛᱷᱟ ᱵᱚᱞᱚᱱᱟ ᱵᱷᱟᱭ᱾ ᱛᱮᱦᱮᱧ ᱡᱟᱦᱟᱸ ᱠᱟᱛᱷᱟᱧ ᱠᱩᱞᱤ ᱞᱮᱫ ᱢᱮ ᱛᱟᱞᱟᱝᱟ, ᱚᱱᱟ ᱠᱟᱛᱷᱟ ᱫᱚ ᱵᱟᱝ ᱛᱮᱞᱟ ᱦᱮᱡ ᱮᱱᱟ᱾ ᱟᱵᱮᱱ ᱪᱮᱫᱟᱜ ᱵᱟᱵᱮᱱ ᱨᱮᱯᱷᱟᱨ ᱞᱮᱫᱟ? ᱩᱱᱤ ᱡᱮ ᱚᱲᱟᱜ ᱠᱷᱚᱱ ᱠᱟᱛᱷᱟᱢ ᱞᱟᱹᱭ ᱠᱮᱫ, ᱚᱲᱟᱜ ᱠᱷᱚᱱ ᱚᱰᱚᱠ ᱠᱟᱛᱮ ᱟᱵᱮᱱᱟᱜ ᱪᱮᱫ ᱵᱤᱱ ᱜᱟᱯᱟᱞᱢᱟᱨᱟᱣ ᱮᱫᱟ? ᱪᱮᱫᱟᱜ ᱵᱟᱵᱮᱱ ᱫᱮᱠᱷᱟᱣ ᱞᱮᱫᱟ? ᱢᱟᱱᱮ ᱮᱢᱚᱱ ᱦᱮᱸ, ᱟᱹᱰᱤᱜᱟᱱ ᱤᱧ ᱞᱟᱹᱭ ᱦᱟᱯᱮ, ᱦᱟᱯᱮ ᱵᱚᱭᱦᱟ, ᱠᱟᱹᱴᱤᱡ ᱞᱟᱹᱭ ᱦᱚᱪᱚᱧ ᱢᱮ᱾ ᱚᱱᱟᱛᱮ ᱵᱟᱨ ᱵᱟᱨ ᱢᱚᱫᱚᱱ ᱵᱚᱭᱦᱟᱧ ᱢᱮᱛᱟᱭ ᱠᱟᱱᱟ, ᱵᱚᱭᱦᱟ, ᱚᱠᱚᱭ ᱦᱚᱸ ᱪᱮᱫ ᱦᱚᱸ ᱟᱞᱚᱢ ᱪᱤᱠᱟᱹ, ᱡᱟᱦᱟᱸᱭ ᱡᱩᱫᱤ ᱵᱤᱱ ᱫᱟᱲᱮᱭᱟᱜ ᱠᱷᱟᱱ ᱵᱤᱱ ᱵᱚᱭᱦᱟ ᱪᱮᱛᱟᱱ ᱨᱮ ᱠᱚᱨᱟᱣ ᱵᱤᱱ᱾ ᱛᱤᱱ ᱢᱟᱨᱟᱝ ᱢᱤᱫᱴᱮᱡ ᱮᱴᱠᱮᱴᱚᱬᱮ ᱟᱹᱜᱩ ᱞᱮᱫ ᱮᱢ ᱵᱟᱲᱟᱭᱟ? ᱱᱩᱭ ᱡᱩᱫᱤ ᱫᱤᱥᱚᱢ ᱦᱚᱲ ᱵᱟᱲᱟᱭᱟ, ᱡᱟᱣᱨᱟ ᱦᱚᱪᱚ ᱠᱟᱛᱮ ᱫᱤᱥᱚᱢ ᱦᱚᱲ ᱡᱩᱫᱤ ᱡᱟᱣᱨᱟ ᱠᱮᱭᱟ, ᱤᱧ ᱫᱤᱥᱚᱢ ᱦᱚᱲ ᱵᱟᱹᱧ ᱵᱟᱜᱟᱣ ᱠᱮᱠᱚᱣᱟ᱾ ᱟᱪᱪᱷᱟ, ᱵᱟᱝᱟ, ᱤᱧ ᱵᱟᱨ ᱵᱟᱨᱤᱧ ᱞᱟᱹᱭ ᱠᱟᱱ ᱛᱟᱦᱮᱸᱫ, ᱫᱤᱥᱚᱢ ᱦᱚᱲ ᱛᱟᱞᱟ ᱨᱮᱫᱚ ᱤᱧ ᱱᱚᱣᱟ ᱠᱟᱛᱷᱟᱢ ᱵᱟᱲᱟᱭᱟ᱾ ᱵᱟᱨ ᱵᱟᱨᱤᱧ ᱢᱮᱛᱟᱹᱧ ᱠᱟᱱ ᱛᱟᱦᱮᱸᱱᱟ, ᱫᱤᱥᱚᱢ ᱦᱚᱲ ᱛᱟᱞᱟᱨᱤᱧ ᱩᱫᱩᱜᱟ, ᱫᱤᱥᱚᱢ ᱦᱚᱲ ᱛᱟᱞᱟᱨᱤᱧ ᱩᱫᱩᱜᱟ᱾ ᱠᱤᱱᱛᱩ ᱟᱢ ᱵᱩᱡᱷᱟᱹᱣ ᱢᱮ ᱥᱚᱯᱚᱱ ᱫᱟ, ᱫᱤᱥᱚᱢ ᱦᱚᱲ ᱛᱟᱞᱟ ᱨᱮ ᱩᱫᱩᱜ ᱠᱮᱭᱟ, ᱥᱚᱵ ᱚᱵᱚᱥᱛᱷᱟ ᱦᱟᱞᱚᱛ᱾ ᱤᱧ ᱫᱚ ᱵᱟᱨ ᱵᱟᱨᱤᱧ ᱞᱟᱹᱭ ᱢᱮᱭᱟ ᱡᱮ ᱟᱵᱚᱣᱟᱜ ᱠᱟᱛᱷᱟ ᱫᱟᱞ ᱜᱩᱸᱰᱟᱹ ᱠᱟᱱᱟ ᱠᱚ᱾ ᱫᱤᱥᱚᱢ ᱦᱚᱲ ᱛᱷᱚᱲᱮ ᱟᱢᱮᱢ ᱥᱟᱢᱵᱲᱟᱣ ᱫᱟᱲᱮᱭᱟᱜᱼᱟ᱾ ᱚᱱᱟ ᱫᱚ ᱤᱭᱟᱹ, ᱚᱱᱟ ᱫᱚ ᱥᱚᱯᱚᱱ ᱫᱟ, ᱤᱧ ᱢᱩᱪᱟᱹᱫ ᱥᱮᱫ ᱪᱟᱞᱟᱜ ᱛᱟᱵᱚᱱᱟ᱾ 1 ᱢᱤᱱᱤᱴ ᱱᱤᱛᱚᱜ ᱩᱫᱩᱜ ᱛᱟᱵᱚᱱ ᱢᱮ, ᱱᱤᱛᱚᱜ ᱪᱟᱵᱟᱜ ᱠᱟᱱᱟ᱾ ᱪᱟᱨᱡᱽ ᱠᱚ ᱪᱟᱵᱟᱜ ᱠᱟᱱᱟ, ᱟᱨ ᱵᱟᱝᱠᱷᱟᱱ ᱡᱚᱛᱚᱣᱟᱜ ᱡᱚᱢᱟ ᱦᱩᱭᱩᱜ ᱛᱟᱢᱟ, ᱤᱠᱟᱹ ᱠᱷᱚᱡᱚᱜ ᱛᱟᱢᱟ ᱫᱤᱥᱚᱢ ᱦᱚᱲ᱾ ᱚᱵᱚᱥᱥᱳᱭ᱾ ᱮᱠᱷᱚᱱᱳ ᱦᱚᱸᱜᱼᱚᱭ ᱢᱟᱴᱷ ᱨᱮᱜᱮ ᱪᱟᱞᱟᱜ ᱠᱟᱱᱟ᱾ ᱟᱢ ᱞᱟᱭᱤᱵᱷ ᱧᱮᱞ ᱢᱮ᱾ ᱛᱟᱦᱞᱮ ᱩᱫᱩᱜ ᱟᱞᱟᱝ ᱛᱤᱥ ᱜᱟᱯᱟ ᱥᱮ 3 ᱫᱤᱱ ᱰᱮᱴ ᱞᱟᱜᱟᱜᱼᱟ? ᱵᱟᱵᱟ, ᱰᱮᱴ ᱫᱚ ᱵᱟᱞᱮ ᱮᱢᱟ᱾ ᱰᱮᱴ ᱟᱫᱚ ᱵᱟᱝ᱾ ᱛᱟᱦᱞᱮ ᱜᱟᱯᱟ ᱰᱮᱴ ᱜᱚᱢᱠᱮ, ᱡᱟᱦᱟᱸ ᱦᱩᱭᱮᱱᱟ, ᱦᱩᱭ ᱠᱟᱱᱟ᱾ ᱟᱢ ᱱᱚᱰᱮ ᱟᱨ ᱟᱫᱚ ᱟᱢ ᱦᱚᱸ ᱛᱤᱥ ᱜᱮ ᱵᱟᱢ ᱫᱟᱬᱟᱱᱟ᱾ ᱯᱷᱩᱞ ᱮᱱᱰ ᱯᱷᱟᱭᱱᱟᱞ ᱟᱢ ᱡᱮ ᱞᱟᱹᱭ ᱢᱮ ᱡᱮ ᱤᱧ ᱫᱚ ᱱᱚᱣᱟ ᱠᱚᱫᱚ ᱤᱧ ᱫᱚ ᱵᱟᱹᱧ ᱫᱟᱬᱟᱱᱟ, ᱱᱚᱣᱟ ᱠᱚᱫᱚ ᱤᱧ ᱵᱷᱚᱱᱰᱟᱢᱤᱭᱮᱫᱟ, ᱱᱚᱣᱟ ᱠᱚᱫᱚ ᱤᱧ ᱛᱷᱟᱭᱚ, ᱵᱟᱥ, ᱪᱟᱵᱟᱭᱮᱱᱟ ᱠᱟᱛᱷᱟ᱾ ᱟᱢ ᱛᱤᱥ ᱜᱮ ᱵᱟᱢ ᱫᱟᱬᱟᱱᱟ᱾ ᱟᱢ ᱡᱩᱫᱤ ᱵᱚᱪᱷᱚᱨ ᱫᱷᱚᱨᱮ ᱥᱚᱢᱚᱭ ᱠᱚ ᱮᱢᱟᱢᱟ᱾ ᱟᱫᱚ ᱵᱟᱢ ᱥᱤᱠᱟᱹᱨ ᱠᱷᱟᱱ ᱫᱚ ᱠᱟᱹᱢᱤ ᱫᱮᱠᱷᱟᱣ ᱛᱟᱵᱚᱱ ᱢᱮ, ᱚᱱᱟ ᱫᱚ ᱠᱳᱱᱳ ᱤᱭᱟᱹ ᱫᱚ ᱵᱟᱝ ᱠᱟᱱᱟ᱾ ᱵᱟᱝ᱾ ᱡᱤᱣᱤ ᱪᱟᱞᱟᱣ ᱛᱤᱱᱟᱹᱜ ᱟᱢᱟᱜ ᱵᱟᱹᱧ ᱥᱤᱠᱟᱹᱨᱟ᱾ ᱢᱚᱫᱚᱱ ᱦᱮᱢᱵᱨᱚᱢ ᱜᱚᱢᱠᱮ, ᱢᱚᱫᱚᱱ ᱦᱮᱢᱵᱨᱚᱢ, ᱟᱪᱪᱷᱟ, ᱵᱟᱭ ᱥᱤᱠᱟᱹᱨᱟ᱾ ᱢᱚᱫᱚᱱ ᱦᱮᱢᱵᱨᱚᱢ ᱜᱚᱢᱠᱮ, ᱱᱚᱣᱟ ᱫᱚ ᱟᱢᱟᱜ ᱮᱢ ᱰᱮᱴ ᱠᱟᱱᱟ᱾ ᱟᱢᱟᱜ ᱮᱢ ᱰᱮᱴ ᱠᱟᱱᱟ᱾ ᱟᱢ ᱱᱟᱯᱟᱭ ᱫᱤᱱ ᱧᱮᱞ ᱠᱟᱛᱮ, ᱟᱢ ᱵᱚᱸᱜᱟ ᱥᱟᱶ ᱜᱟᱞᱢᱟᱨᱟᱣ ᱠᱟᱛᱮ ᱱᱚᱣᱟ ᱰᱮᱴ ᱮᱢ ᱮᱢ ᱠᱟᱫᱟ᱾ ᱮᱢ ᱠᱟᱫᱟ᱾ ᱛᱤᱱᱟᱹᱜ ᱰᱮᱴ ᱯᱟᱨᱚᱢ ᱛᱟᱦᱞᱮ ᱟᱢ ᱱᱚᱣᱟ ᱯᱚᱨ ᱰᱮᱴ ᱮᱢ ᱠᱟᱛᱮ ᱵᱟᱢ ᱫᱟᱬᱟᱱᱟ, ᱟᱢ ᱤᱧᱟᱹᱜ ᱰᱮᱴ ᱫᱚ ᱱᱚᱣᱟ ᱜᱮ ᱯᱷᱩᱞ ᱮᱱᱰ ᱯᱷᱟᱭᱱᱟᱞ ᱢᱮ᱾ ᱟᱪᱪᱷᱟ, ᱴᱷᱤᱠ ᱜᱮᱭᱟ, ᱱᱩᱭ ᱵᱟᱭ ᱥᱤᱠᱟᱹᱨᱟ, ᱛᱟᱦᱮᱸ ᱦᱚᱪᱚᱣᱟᱭ ᱢᱮ᱾ ᱟᱢ ᱱᱤᱛᱚᱜ ᱡᱚᱢᱟᱭ ᱢᱮ, ᱵᱟᱝᱠᱷᱟᱱ ᱫᱤᱥᱚᱢ ᱦᱚᱲ ᱴᱷᱮᱱ ᱤᱠᱟᱹ ᱠᱷᱚᱡ, ᱤᱠᱟᱹ ᱡᱩᱫᱤ ᱵᱟᱢ ᱠᱷᱚᱡᱚᱜᱼᱟ, ᱛᱚ ᱱᱚᱣᱟ ᱡᱚᱢᱟᱭ ᱢᱮ᱾ ᱦᱮᱸ, ᱤᱧ ᱡᱚᱢᱟ ᱦᱚᱴᱚᱣᱟᱢ ᱠᱟᱱᱟ᱾ ᱪᱚᱞᱚ ᱛᱷᱟᱱᱟ ᱨᱮ ᱵᱟᱭ ᱜᱤᱰᱤ ᱠᱟᱹᱧ᱾ ᱤᱧᱟᱹᱜ ᱫᱚᱨᱠᱟᱨ ᱵᱟᱹᱱᱩᱜᱼᱟ ᱛᱷᱟᱱᱟ ᱨᱮ, ᱟᱨ ᱛᱷᱟᱱᱟ ᱨᱮ ᱡᱟᱦᱟᱸ ᱨᱮᱠᱚ ᱵᱟᱭ ᱢᱮᱭᱟ ᱥᱮ ᱚᱸᱰᱮ ᱠᱚ ᱵᱟᱭ ᱢᱮᱭᱟ᱾ ᱟᱞᱚᱢ, ᱚᱱᱟ ᱫᱚ ᱟᱞᱚᱢ ᱫᱤᱠᱠᱚᱛᱚᱜᱼᱟ᱾ ᱚᱱᱟ ᱫᱚ ᱟᱞᱚᱢ ᱮᱴᱠᱮᱴᱚᱬᱮ᱾ ᱚᱱᱟ ᱫᱚ ᱟᱞᱮ ᱞᱤᱠᱷᱤᱛᱚ ᱵᱷᱟᱵᱮ ᱮᱢ ᱠᱟᱜ᱾ ᱞᱤᱠᱷᱤᱛᱚ ᱵᱷᱟᱵᱮ, ᱞᱤᱠᱷᱤᱛᱚ ᱮᱢ ᱠᱟᱜ᱾ ᱚᱵᱚᱥᱥᱳᱭ ᱮᱢ ᱟᱠᱟᱫ᱾ ᱡᱤᱣᱤ ᱫᱚ ᱪᱮᱫ ᱤᱧ ᱵᱚᱛᱚᱨᱟᱜ ᱠᱟᱱ ᱛᱤᱧᱟ? ᱛᱚ ᱟᱢ ᱡᱩᱫᱤ ᱛᱮᱦᱮᱧ ᱱᱚᱰᱮ ᱫᱚ ᱵᱚᱸᱜᱟ ᱫᱟᱲᱮᱭᱟᱜ ᱱᱤᱛᱚᱜ ᱫᱚ ᱟᱫᱚ ᱟᱨᱮ ᱵᱚᱱᱫᱚ ᱜᱮᱭᱟ᱾ ᱠᱷᱚᱢᱚᱛᱟ ᱵᱟᱹᱱᱩᱜᱼᱟ, ᱵᱮᱠᱟᱨ ᱱᱚᱰᱮ ᱪᱮᱫᱟᱜ ᱵᱚᱱ ᱴᱟᱭᱤᱢ ᱵᱚᱱ ᱱᱚᱥᱴᱚᱭᱟ? ᱚᱵᱚᱥᱥᱳᱭ᱾ ᱠᱳᱱᱳ ᱞᱟᱵᱷ ᱵᱟᱹᱱᱩᱜᱼᱟ᱾ ᱟᱢ ᱨᱚᱵᱤᱱ ᱦᱮᱢᱵᱨᱚᱢ ᱜᱚᱢᱠᱮ᱾ ᱚᱱᱠᱟ ᱡᱩᱫᱤ ᱫᱟᱲᱮ ᱨᱚᱵᱤᱱ ᱦᱮᱢᱵᱨᱚᱢ ᱜᱚᱢᱠᱮ᱾ ᱪᱚᱞᱚ, ᱪᱚᱞᱚ, ᱥᱟᱶᱛᱟ ᱟᱵᱮᱱ᱾ ᱟᱪᱪᱷᱟ, ᱦᱟᱯᱮ, ᱥᱟᱶᱛᱟ ᱟᱵᱮᱱ ᱱᱟᱥᱮᱭᱟᱜ᱾ ᱢᱚᱫᱚᱱ ᱫᱟ, ᱟᱢ ᱛᱤᱱ ᱵᱟᱢ ᱩᱫᱩᱜ ᱫᱟᱲᱮᱭᱟᱜᱼᱟ, ᱦᱟᱯᱮ᱾ ᱦᱮᱸ, ᱞᱟᱹᱭ ᱢᱮ᱾ ᱨᱚᱵᱤᱱ ᱦᱮᱢᱵᱨᱚᱢ ᱜᱚᱢᱠᱮ, ᱱᱩᱭ ᱫᱚ ᱢᱤᱫᱴᱮᱱ ᱢᱮᱱᱴᱟᱞᱤᱴᱤ ᱯᱮᱥᱮᱱᱴ ᱞᱮᱠᱟᱭ ᱵᱩᱡᱷᱟᱹᱜ ᱠᱟᱱᱟ, ᱟᱨ ᱱᱚᱝᱠᱟᱱ ᱦᱚᱲ ᱤᱠᱟᱹ ᱦᱚᱸ ᱵᱟᱭ ᱠᱷᱚᱡᱚᱜ ᱠᱟᱱᱟ᱾ ᱱᱚᱝᱠᱟᱱ ᱦᱚᱲ ᱜᱮ ᱵᱚᱸᱜᱟ ᱧᱩᱛᱩᱢ ᱠᱟᱛᱮ ᱜᱤᱫᱽᱨᱟᱹ ᱠᱚᱠᱚ ᱧᱟᱢ ᱠᱟᱛᱮ ᱠᱚ ᱵᱚᱸᱜᱟ ᱫᱟᱲᱮᱭᱟᱠᱚᱣᱟ, ᱦᱚᱲ ᱦᱚᱸᱠᱚ ᱢᱟᱨᱰᱟᱨᱮᱫ ᱠᱚᱣᱟ᱾ ᱮᱠᱟᱞ, ᱮᱠᱟᱞ, ᱮᱠᱟᱞ᱾ ᱱᱚᱝᱠᱟ ᱟᱹᱰᱤ ᱢᱟᱨᱟᱝ ᱜᱷᱚᱴᱚᱱᱟ ᱜᱷᱚᱴᱟᱜ ᱠᱟᱱᱟ᱾ ᱮᱠᱟᱞ ᱛᱟᱱᱛᱨᱤᱠ᱾ ᱱᱚᱝᱠᱟᱱ ᱦᱚᱲ ᱱᱚᱝᱠᱟ ᱠᱟᱛᱮ ᱪᱮᱠᱟ ᱞᱮᱠᱟ ᱨᱮᱵᱚᱱ ᱫᱚᱦᱚ ᱫᱟᱲᱮᱭᱟᱭᱟ ᱟᱵᱚ ᱱᱚᱝᱠᱟᱱᱟᱜ ᱠᱷᱩᱞᱟᱹ ᱢᱮᱞᱟ ᱡᱟᱭᱜᱟ ᱨᱮ? ᱟᱡ ᱵᱚᱸᱜᱟ ᱧᱩᱛᱩᱢ ᱛᱮ ᱚᱠᱟ ᱞᱮᱠᱟ ᱢᱚᱱᱮ ᱠᱟᱛᱮ ᱦᱚᱲ ᱦᱚᱸᱛᱚᱭ ᱫᱟᱞ ᱜᱚᱡ ᱫᱟᱲᱮᱭᱟᱭᱟ, ᱵᱚᱸᱜᱟ ᱫᱟᱲᱮᱭᱟᱭᱟᱭ᱾ ᱮᱠᱟᱞ, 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 ᱮᱠᱟᱞ᱾ ᱥᱚᱯᱚᱱ ᱫᱟ, ᱟᱢᱮᱢ ᱢᱮᱛᱟ ᱫᱮᱭᱟ ᱩᱫᱩᱜ, ᱵᱟᱭ ᱩᱫᱩᱜ ᱠᱟᱜᱼᱟ᱾ ᱩᱱᱤ ᱢᱤᱫᱴᱮᱡ ᱵᱚᱭᱦᱟ ᱛᱟᱦᱮᱸ ᱞᱮᱱᱟ, ᱩᱱᱤ ᱢᱮᱛᱟ ᱫᱮᱭᱟ ᱡᱩᱫᱤ ᱩᱫᱩᱜ ᱫᱟᱲᱮᱭᱟᱜ ᱟᱢ ᱩᱫᱩᱜ ᱢᱮ, ᱟᱨ ᱵᱟᱝᱠᱷᱟᱱ ᱵᱟᱝ ᱢᱮᱱ ᱢᱮ᱾ ᱵᱟᱝ ᱦᱚᱸ ᱵᱟᱭ ᱢᱮᱱᱫᱟ, ᱩᱫᱩᱜ ᱦᱚᱸ ᱵᱟᱭ ᱩᱫᱩᱜ ᱫᱟ᱾ ᱵᱤᱱᱮᱥᱟᱨ ᱫᱟ, ᱟᱢ ᱱᱤᱛᱚᱜ ᱟᱵᱮᱱ ᱞᱟᱹᱭ ᱵᱮᱱ᱾ ᱦᱮᱸ, ᱧᱮᱞ ᱢᱮ, ᱞᱤᱝᱠ ᱤᱧ ᱠᱩᱞ ᱟᱨ ᱵᱟᱝᱠᱷᱟᱱ ᱟᱵᱮᱱᱟᱜ ᱱᱚᱣᱟ ᱠᱚ ᱠᱟᱛᱷᱟ ᱱᱤᱛᱚᱜ ᱛᱮᱞᱟ ᱵᱟᱵᱮᱱ ᱨᱩᱣᱟᱹᱲ ᱫᱟᱲᱮᱭᱟᱜ ᱠᱟᱱᱟ, ᱩᱫᱩᱜ ᱦᱚᱸ ᱵᱟᱵᱮᱱ ᱩᱫᱩᱜ ᱫᱟᱲᱮᱭᱟᱜ ᱠᱟᱱᱟ, ᱴᱷᱤᱠ ᱟᱪᱷᱮ? ᱟᱨ ᱛᱮᱞᱟ ᱦᱚᱸ ᱵᱟᱵᱮᱱ ᱮᱢ ᱫᱟᱲᱮᱭᱟᱜ ᱠᱟᱱᱟ, ᱵᱟᱝ ᱫᱚ ᱵᱟᱝ ᱵᱮᱱ ᱞᱟᱹᱭᱟ, ᱟᱨ ᱵᱟᱝ ᱫᱚ ᱦᱮᱸ ᱜᱮᱵᱮᱱ ᱩᱫᱩᱜ ᱫᱟᱲᱮᱭᱟᱜ ᱠᱟᱱᱟ᱾ ᱵᱟᱝ ᱦᱚᱸ ᱵᱟᱢ ᱢᱮᱱ ᱫᱟᱲᱮᱭᱟᱜ ᱠᱟᱱᱟ, ᱟᱨ ᱦᱮᱸ ᱦᱚᱸ ᱵᱟᱢ ᱩᱫᱩᱜ ᱫᱟᱲᱮᱭᱟᱜ ᱠᱟᱱᱟ᱾ ᱤᱭᱟᱹ ᱮᱢᱟᱜ ᱛᱟᱵᱚᱱ ᱢᱮ᱾ ᱢᱟ ᱞᱟᱹᱭ ᱢᱮ᱾ ᱢᱩᱪᱟᱹᱫ ᱠᱟᱛᱷᱟ᱾ ᱢᱩᱪᱟᱹᱫ ᱠᱟᱛᱷᱟ ᱱᱤᱛᱚᱜ᱾ ᱦᱮᱸ, ᱢᱟ, ᱢᱩᱪᱟᱹᱫ ᱠᱟᱛᱷᱟ ᱨᱮᱵᱚᱱ ᱛᱟᱦᱮᱸᱭᱮᱱᱟ᱾ ᱰᱤᱠᱞᱟᱨᱮᱥᱚᱱ᱾ ᱢᱩᱪᱟᱹᱫ ᱠᱟᱛᱷᱟ ᱨᱮᱵᱚᱱ ᱛᱟᱦᱮᱸᱭᱮᱱᱟ᱾ ᱢᱩᱪᱟᱹᱫ ᱰᱤᱠᱞᱟᱨᱮᱥᱚᱱ, ᱢᱩᱪᱟᱹᱫ ᱰᱤᱠᱞᱟᱨᱮᱥᱚᱱ ᱨᱚᱵᱤᱱ ᱦᱮᱢᱵᱨᱚᱢ ᱜᱚᱢᱠᱮ᱾ ᱟᱪᱪᱷᱟ, ᱴᱷᱤᱠ ᱜᱮᱭᱟ, ᱤᱧ ᱜᱮ ᱨᱚᱵᱤᱱ ᱦᱮᱢᱵᱨᱚᱢ᱾ ᱱᱤᱛ ᱜᱷᱟᱹᱲᱤᱡ ᱵᱚᱱ ᱧᱮᱞᱮᱫ ᱛᱟᱦᱮᱱᱟ ᱡᱟᱦᱟᱸ ᱠᱟᱛᱷᱟ ᱫᱤᱥᱚᱢ ᱦᱚᱲ ᱛᱟᱞᱟ ᱨᱮᱵᱚ ᱮᱢ ᱞᱮᱜᱼᱟ, ᱡᱟᱜᱮ ᱢᱟᱱᱮ ᱟᱹᱰᱤ ᱜᱟᱱ ᱥᱟᱸᱜᱮ ᱦᱚᱲ ᱛᱟᱞᱟᱨᱮ ᱵᱟᱝ ᱦᱩᱭ ᱞᱮᱱᱟ, ᱢᱮᱱᱠᱷᱟᱱ ᱱᱤᱱᱟᱹᱜ ᱡᱟᱦᱟᱸ ᱛᱤᱱᱟᱹᱜ ᱜᱮ ᱦᱩᱭᱱᱟ ᱚᱱᱟ ᱠᱟᱛᱷᱟ ᱞᱮ ᱫᱚᱦᱚ ᱟᱠᱟᱫᱼᱟ, ᱩᱫᱩᱜ ᱨᱮᱱᱟᱜ ᱞᱮ ᱨᱤᱠᱟᱹ ᱞᱮᱜᱼᱟ᱾ ᱟᱨ ᱱᱩᱭ ᱡᱟᱦᱟᱸᱭ ᱩᱫᱩᱜ ᱟᱵᱚᱱ ᱨᱮᱱᱟᱜ ᱡᱟᱦᱟᱸᱭ ᱠᱟᱛᱷᱟᱭ ᱞᱟᱹᱭ ᱞᱮᱜᱼᱟ, ᱱᱩᱭ ᱵᱟᱭ ᱩᱫᱩᱜ ᱫᱟᱲᱮᱭᱟᱫᱟ᱾ ᱧᱮᱞ ᱠᱮᱜᱼᱟ ᱯᱮ ᱡᱮ ᱛᱤᱱᱟᱹᱜ ᱨᱤᱠᱥ ᱦᱟᱛᱟᱣ ᱠᱟᱛᱮ, ᱤᱧᱤᱧ ᱵᱟᱲᱟᱭᱟ ᱱᱩᱭ ᱤᱧ ᱴᱷᱮᱱ ᱠᱮᱢᱤᱠᱮᱞ ᱤᱯᱷᱮᱠᱴ ᱦᱩᱭ ᱫᱟᱲᱮᱭᱟᱜᱼᱟ, ᱤᱧ ᱡᱟᱦᱟᱸ ᱜᱤᱧ ᱪᱤᱠᱟᱹ ᱫᱟᱲᱮᱭᱟᱜᱼᱟ ᱫᱤᱥᱚᱢ ᱦᱚᱲ ᱠᱷᱟᱹᱛᱤᱨ ᱛᱮ, ᱱᱚᱣᱟ ᱟᱸᱫᱷᱟ ᱯᱟᱹᱛᱭᱟᱹᱣ ᱥᱟᱦᱟ ᱵᱟᱠᱷᱨᱟ ᱠᱷᱟᱹᱛᱤᱨ ᱛᱮ᱾ ᱱᱚᱝᱠᱟᱱᱟᱜ ᱴᱷᱟᱠ ᱚᱡᱷᱟ, ᱠᱟᱹᱢᱨᱩ, ᱥᱚᱠᱟ, ᱡᱟᱱ ᱜᱩᱨᱩ, ᱛᱟᱱᱛᱨᱤᱠ, ᱯᱤᱲ ᱵᱟᱵᱟ ᱪᱮᱫ ᱞᱮᱠᱟᱱ ᱟᱸᱫᱷᱟ ᱯᱟᱹᱛᱭᱟᱹᱣ ᱠᱟᱛᱷᱟ ᱢᱮᱱ ᱠᱟᱛᱮ, ᱦᱚᱲ ᱮᱲᱮ ᱠᱟᱛᱮ, ᱴᱷᱟᱠ ᱠᱟᱛᱮ ᱯᱚᱭᱥᱟ ᱠᱚ ᱞᱩᱴᱩᱡᱮᱫ ᱵᱚᱱᱟ ᱟᱨ ᱟᱸᱫᱷᱟ ᱯᱟᱹᱛᱭᱟᱹᱣ ᱦᱟᱛᱟᱣ ᱠᱚ ᱠᱷᱳᱲ ᱟᱵᱚᱱ ᱠᱟᱱᱟ᱾ ᱟᱨ ᱡᱟᱦᱟᱸ ᱠᱷᱟᱹᱛᱤᱨ ᱟᱵᱚ ᱥᱟᱶᱛᱟ ᱨᱮᱱᱟᱜ ᱡᱟᱦᱟᱸ ᱰᱟᱸᱰᱟ ᱡᱟᱝ ᱠᱟᱱᱟ, ᱱᱚᱣᱟ ᱨᱟᱹᱯᱩᱫ ᱪᱟᱞᱟᱜ ᱠᱟᱱ ᱛᱟᱵᱚᱱᱟ ᱟᱨ ᱦᱤᱥᱟᱹ ᱥᱩᱭᱟᱹ ᱵᱟᱲᱦᱟᱜ ᱠᱟᱱᱟ, ᱥᱟᱶᱛᱟ ᱵᱟᱵᱮᱨ ᱵᱷᱩᱭᱞᱩᱜ ᱠᱟᱱᱟ ᱟᱨ ᱟᱵᱚᱣᱟᱜ ᱡᱩᱢᱤᱫ ᱵᱟᱹᱲᱤᱡᱚᱜ ᱠᱟᱱᱟ᱾ ᱱᱚᱣᱟ ᱠᱟᱱᱟ ᱠᱟᱛᱷᱟ᱾ ᱮᱱᱛᱮ ᱨᱮᱦᱚᱸ ᱢᱚᱪᱟᱛᱮ ᱵᱟᱭ ᱢᱮᱱᱟ, ᱧᱮᱞᱮ ᱯᱮ, ᱤᱠᱲᱩᱢ ᱟᱠᱟᱱᱟᱭ ᱢᱚᱫᱚᱱ ᱦᱮᱢᱵᱨᱚᱢ ᱱᱚᱰᱮ ᱯᱮ ᱧᱮᱞᱮ ᱠᱟᱱᱟ᱾ ᱤᱧᱟᱹᱜ ᱠᱟᱴᱟ ᱨᱮ ᱟᱹᱠᱲᱩᱢ ᱢᱮᱱᱟᱭ, ᱮᱱᱠᱷᱟᱱ ᱨᱮ ᱱᱩᱭ ᱢᱚᱪᱟ ᱠᱷᱚᱱ ᱵᱟᱝ ᱫᱚ ᱵᱟᱭ ᱢᱮᱱᱟ᱾ ᱱᱚᱜᱼᱚᱭ ᱱᱚᱣᱟ ᱛᱟᱭ ᱱᱩᱭᱟᱜ, ᱢᱚᱪᱟ ᱛᱮ ᱵᱟᱹᱧ ᱢᱮᱱᱟ, ᱟᱹᱠᱲᱩᱢᱚᱜ ᱤᱧ ᱠᱟᱴᱟ ᱨᱮ, ᱨᱚᱵᱤᱱ ᱦᱮᱢᱵᱨᱚᱢᱟᱜ ᱠᱟᱴᱟ ᱨᱮᱧ ᱟᱹᱠᱲᱩᱢᱚᱜᱼᱟ᱾ ᱟᱪᱪᱷᱟ, ᱱᱚᱣᱟ ᱨᱮ ᱤᱧ ᱞᱟᱹᱭᱟ᱾ ᱨᱚᱵᱤᱱ ᱦᱮᱢᱵᱨᱚᱢ ᱜᱚᱝᱠᱮ, ᱨᱚᱵᱤᱱ ᱦᱮᱢᱵᱨᱚᱢ ᱜᱚᱝᱠᱮ, ᱢᱤᱫᱴᱮᱱ ᱠᱩᱠᱞᱤ ᱱᱚᱰᱮ ᱥᱟᱶᱛᱟ ᱮᱵᱷᱮᱱ ᱫᱚᱦᱚ ᱥᱟᱱᱟᱭᱮ ᱠᱟᱱᱟ᱾ ᱦᱚᱸᱜᱼᱚᱭ ᱡᱮ ᱱᱤᱛᱚᱜ ᱠᱚ ᱨᱩᱢᱩᱜ ᱠᱟᱱ ᱛᱟᱵᱚᱱᱟ ᱵᱟ ᱥᱟᱶᱛᱟ ᱨᱮᱱᱟᱜ ᱟᱹᱰᱤ ᱩᱛᱟᱹᱨ ᱠᱟᱹᱢᱤ ᱠᱟᱹᱥᱱᱤ ᱵᱚᱱ ᱧᱮᱞᱮᱜᱼᱟ, ᱟᱵᱚᱣᱟᱜ ᱫᱟᱸᱥᱟᱭ ᱮᱱᱮᱡ ᱠᱚᱨᱮ ᱥᱮ ᱚᱱᱠᱟᱱᱟᱜ ᱠᱷᱮᱛᱨᱮ ᱵᱚᱱ ᱧᱮᱞᱟ, ᱨᱩᱢ ᱠᱚ ᱰᱟᱠᱟᱣ ᱟᱠᱚ, ᱨᱩᱢᱩᱜ ᱟᱠᱚ, ᱴᱷᱚᱠ ᱴᱷᱚᱠᱤᱭᱟᱠᱚ, ᱱᱚᱣᱟ ᱠᱚᱦᱚᱸ ᱠᱤ ᱵᱷᱚᱱᱰᱚᱵᱟᱡᱤ ᱠᱟᱱᱟ? ᱪᱮᱫ ᱵᱮᱱ ᱢᱮᱱᱟ? ᱮᱠᱟᱞ, ᱮᱠᱟᱞ, ᱟᱹᱰᱤ ᱢᱟᱦᱟ ᱵᱷᱚᱱᱰᱚᱵᱟᱡᱤ ᱠᱟᱱᱟ᱾ ᱱᱚᱣᱟ ᱨᱮ ᱪᱮᱫ ᱦᱚᱸ ᱵᱟᱥᱛᱚᱵᱤᱠᱛᱟ ᱵᱟᱹᱱᱩᱜᱼᱟ᱾ ᱡᱟᱦᱟᱸᱭ ᱡᱩᱫᱤ ᱱᱚᱣᱟ ᱠᱚ ᱵᱟᱲᱟᱭᱟ, ᱛᱚ ᱦᱤᱡᱩᱜ ᱢᱟᱠᱚ ᱵᱟᱭ ᱯᱨᱚᱥᱮᱥ, ᱚᱞ ᱛᱚᱞ ᱠᱟᱛᱮ᱾ ᱚᱞ ᱛᱚᱞ ᱠᱟᱛᱮ᱾ ᱱᱚᱰᱮ ᱧᱮᱞ ᱠᱟᱱᱟ ᱵᱚᱱ ᱨᱚᱵᱤᱱ ᱦᱮᱢᱵᱨᱚᱢᱟᱜ ᱡᱟᱸᱜᱟ ᱡᱟᱯᱟᱜ ᱨᱮ ᱢᱚᱫᱚᱱ ᱦᱮᱢᱵᱨᱚᱢᱮ ᱤᱠᱲᱩᱢᱮᱱᱟ, ᱵᱟᱝ ᱫᱚ ᱵᱚᱸᱜᱟᱭᱮᱜᱼᱟᱭ ᱥᱮ ᱢᱚᱱᱛᱨᱚᱭᱮᱜᱼᱟᱭ, ᱵᱟᱝ ᱫᱚ ᱤᱠᱟᱹᱭ ᱠᱷᱚᱡᱚᱜ ᱠᱟᱱ, ᱪᱮᱫ ᱮ ᱪᱮᱠᱟᱭᱮᱜᱼᱟ? ᱪᱮᱫ ᱜᱮ ᱵᱟᱭ ᱢᱮᱱᱮ᱾ ᱥᱟᱶᱛᱟ ᱮᱵᱷᱮᱱ ᱛᱮᱦᱮᱧ ᱡᱟᱦᱟᱸ ᱴᱟᱭᱤᱢ ᱮᱵᱚᱝ ᱟᱭᱟᱜ ᱰᱮᱴ ᱦᱤᱥᱟᱹᱵ ᱛᱮ ᱢᱚᱫᱚᱱ ᱦᱮᱢᱵᱨᱚᱢ ᱜᱚᱢᱠᱮ ᱡᱟᱦᱟᱸ ᱟᱭᱟᱜ ᱰᱮᱴ ᱮ ᱫᱚᱦᱚ ᱞᱮᱫᱟ ᱮᱵᱚᱝ ᱚᱠᱛᱚ ᱦᱚᱸ ᱛᱤᱠᱤᱱ ᱠᱷᱚᱱ ᱱᱤᱛᱚᱜ 7ᱴᱟ ᱵᱟᱡᱟᱣ ᱞᱟᱹᱜᱤᱫᱚᱜ ᱠᱟᱱᱟ, 1 ᱢᱤᱱᱤᱴ ᱵᱟᱹᱠᱤ ᱢᱮᱱᱟᱜᱼᱟ᱾ ᱱᱤᱱ ᱛᱮᱦᱚᱸ ᱟᱡ ᱨᱮᱱ ᱵᱚᱸᱜᱟ ᱫᱟᱲᱮ ᱥᱮ ᱵᱚᱸᱜᱟ ᱠᱚ ᱡᱟᱦᱟᱸ ᱠᱷᱚᱢᱚᱛᱟᱭ ᱢᱮᱱ ᱞᱮᱫᱟ, ᱫᱮᱠᱷᱟᱣ ᱢᱮᱱ ᱞᱮᱫᱟ, ᱵᱟᱭ ᱫᱮᱠᱷᱟᱣ ᱫᱟᱲᱮᱭᱟᱫᱟᱭ᱾ ᱢᱮᱱᱠᱷᱟᱱ ᱤᱠᱟᱹ ᱦᱚᱸ ᱵᱟᱭ ᱠᱷᱚᱡᱚᱜ ᱠᱟᱱᱟᱭ᱾ ᱟᱨ ᱟᱭᱟᱜ ᱠᱟᱛᱷᱟ ᱵᱟᱭ ᱥᱤᱠᱟᱹᱨᱮᱫ, ᱵᱷᱩᱞ ᱵᱟᱭ ᱥᱤᱠᱟᱹᱨᱮᱫ᱾ ᱡᱟᱦᱟᱸ ᱵᱷᱩᱞ ᱦᱩᱭ ᱟᱠᱟᱱ ᱛᱟᱭᱟ, ᱚᱱᱟ ᱦᱚᱸ ᱵᱟᱭ ᱥᱤᱠᱟᱹᱨᱚᱜ ᱠᱟᱱᱟ᱾ ᱟᱡ ᱡᱟᱦᱟᱸᱭ ᱠᱟᱹᱢᱤ ᱠᱟᱱ ᱛᱟᱦᱮᱸᱫ, ᱟᱡ ᱮᱴᱟᱜ ᱫᱤᱱ ᱰᱮᱴ ᱮ ᱠᱷᱚᱡ ᱠᱷᱟᱱ, ᱚᱱᱟ ᱦᱚᱸᱞᱮ ᱢᱮᱛᱟᱭ ᱠᱟᱱᱟ, ᱟᱢ ᱰᱮᱴ ᱞᱮ ᱮᱢᱟᱢᱟ, ᱛᱚᱵᱩ ᱨᱮᱦᱚᱸ ᱫᱮᱠᱷᱟᱣ ᱢᱮ᱾ ᱠᱤᱱᱛᱩ ᱛᱮᱦᱮᱧ ᱫᱤᱱ ᱞᱮᱠᱟ ᱡᱟᱦᱟᱸ ᱵᱟᱢ ᱫᱟᱲᱮᱭᱟᱫᱟ, ᱡᱟᱦᱟᱸ ᱵᱟᱢ ᱯᱨᱚᱢᱟᱱ ᱫᱟᱲᱮᱭᱟᱫᱟ, ᱚᱱᱟ ᱟᱢ ᱥᱤᱠᱟᱨ ᱛᱟᱢ᱾ ᱟᱪᱪᱷᱟ, ᱥᱟᱶᱛᱟ ᱮᱵᱷᱮᱱ, ᱱᱩᱭ ᱵᱟᱭ ᱯᱨᱚᱢᱟᱱ ᱫᱟᱲᱮᱭᱟᱜ, ᱢᱟᱱᱮ ᱱᱩᱭ ᱢᱤᱫᱴᱮᱱ ᱵᱷᱚᱱᱰᱚ ᱠᱟᱱᱟᱭ, ᱴᱷᱟᱠ ᱚᱡᱷᱟ ᱠᱟᱱᱟᱭ, ᱱᱤᱱᱟᱹᱜ ᱵᱚ ᱵᱟᱲᱟᱭ ᱠᱮᱫᱟ᱾ ᱮᱱᱛᱮ ᱨᱮᱦᱚᱸ ᱟᱡ ᱯᱟᱨᱥᱚᱱᱟᱞᱤ ᱡᱩᱫᱤ ᱩᱫᱩᱜ ᱥᱟᱱᱟᱭᱮᱭᱟ ᱡᱟᱦᱟᱸ ᱛᱤᱥ, ᱛᱚ ᱟᱡ ᱟᱨ ᱥᱚᱯᱚᱱ ᱫᱟ ᱟᱨ ᱟᱡ ᱥᱟᱶᱛᱮ ᱟᱨ ᱢᱤᱫ ᱦᱚᱲ, ᱟᱞᱮ ᱯᱮ ᱦᱚᱲ, ᱟᱞᱮ ᱡᱟᱦᱟᱸ ᱠᱚ ᱢᱮᱱᱟ ᱯᱟᱨᱢᱤᱥᱚᱱ ᱞᱮ ᱮᱢ ᱫᱟᱲᱮᱭᱟᱠᱚᱣᱟ᱾ ᱦᱮᱸ᱾ ᱯᱮ ᱦᱚᱲ ᱠᱷᱚᱱ ᱡᱟᱹᱥᱛᱤ ᱵᱟᱝ᱾ ᱱᱩᱭ ᱢᱤᱫᱴᱮᱱ ᱵᱷᱚᱱᱰᱟ ᱚᱡᱷᱟ ᱠᱟᱱᱟ, ᱱᱤᱱᱟᱹᱜ ᱫᱚᱵᱚ ᱴᱷᱤᱠᱟᱹ ᱠᱮᱜᱼᱟ᱾ ᱱᱩᱭ ᱞᱮᱠᱟᱱ ᱚᱡᱷᱟ ᱴᱷᱮᱱ ᱯᱮ ᱪᱟᱞᱟᱜᱼᱟ, ᱱᱩᱭ ᱪᱮᱫ ᱜᱮ ᱵᱟᱭ ᱵᱟᱲᱟᱭᱟ᱾ ᱦᱟᱯᱮ ᱢᱚᱫᱚᱱ ᱫᱟ, ᱦᱟᱯᱮ, ᱪᱮᱫ ᱜᱮ ᱵᱟᱭ ᱵᱟᱲᱟᱭᱟ, ᱵᱟᱝ ᱫᱚ ᱵᱮᱥ ᱮ ᱫᱟᱲᱮᱭᱟᱠᱚᱣᱟ ᱡᱟᱦᱟᱸᱭ, ᱟᱨ ᱵᱟᱝ ᱫᱚ ᱵᱟᱹᱲᱤᱡ ᱮ ᱫᱟᱲᱮᱭᱟᱠᱚᱣᱟ᱾ ᱱᱩᱭ ᱫᱚ ᱵᱷᱚᱱᱰᱚ ᱠᱟᱱᱟᱭ᱾ ᱱᱩᱭ ᱱᱤᱛᱚᱜ ᱱᱚᱝᱠᱟ ᱜᱮ ᱵᱟᱭ ᱨᱚᱲ ᱦᱚᱪᱚᱣᱟᱢᱟ, ᱱᱚᱝᱠᱟ ᱜᱮ ᱵᱟᱭ ᱨᱚᱲ ᱦᱚᱪᱚᱣᱟᱢᱟ᱾ ᱛᱚ ᱱᱚᱝᱠᱟᱱ ᱦᱚᱲ ᱧᱮᱞ ᱴᱷᱤᱠ ᱠᱟᱠᱚ ᱯᱮ᱾ ᱟᱨ ᱱᱚᱝᱠᱟᱱ ᱦᱚᱲ ᱧᱮᱞ ᱴᱷᱤᱠ ᱠᱟᱠᱚ ᱵᱮᱱ, ᱱᱚᱝᱠᱟ ᱦᱚᱲ ᱴᱷᱮᱱ ᱠᱷᱚᱱ ᱥᱟᱵᱫᱷᱟᱱ ᱛᱟᱦᱮᱱ ᱯᱮ, ᱥᱟᱦᱟᱨᱮ ᱛᱟᱦᱮᱱ ᱛᱟᱵᱚᱱ ᱯᱮ᱾ ᱟᱞᱮ ᱯᱟᱦᱴᱟ ᱥᱮᱫ ᱠᱷᱚᱱ ᱱᱚᱣᱟ ᱜᱮᱞᱮ ᱞᱟᱹᱭᱟ᱾ ᱮᱱᱛᱮ ᱨᱮᱦᱚᱸ ᱟᱞᱮ ᱞᱮ ᱞᱟᱹᱭᱟ, ᱯᱟᱨᱥᱚᱱᱟᱞ ᱡᱩᱫᱤ ᱦᱤᱡᱩᱜ ᱥᱟᱱᱟᱭᱮᱭᱟ, ᱛᱚ ᱯᱮ ᱦᱚᱲ ᱠᱷᱚᱱ ᱟᱞᱮ ᱰᱷᱮᱨ ᱦᱚᱲ ᱵᱟᱞᱮ ᱮᱯᱨᱩᱵᱮᱞ ᱠᱚᱣᱟ ᱥᱮ ᱯᱟᱨᱢᱤᱥᱚᱱ ᱵᱟᱞᱮ ᱮᱢᱟ ᱠᱚᱣᱟ᱾ ᱟᱡ ᱡᱩᱫᱤ ᱠᱷᱚᱡᱚᱜ ᱟᱭ, ᱦᱮᱡ ᱠᱟᱛᱮ ᱟᱭᱟᱜ ᱫᱟᱲᱮ ᱩᱫᱩᱜᱟᱭ᱾ ᱨᱚᱵᱤᱱ ᱦᱮᱢᱵᱨᱚᱢ ᱜᱚᱢᱠᱮ᱾ ᱡᱟᱜᱮ, ᱦᱮᱸ᱾ ᱨᱚᱵᱤᱱ ᱦᱮᱢᱵᱨᱚᱢ ᱜᱚᱢᱠᱮ, ᱥᱩᱫᱷᱩ ᱱᱩᱭ ᱥᱩᱢᱩᱝ ᱫᱚ ᱵᱟᱝ, ᱡᱟᱦᱟᱸ ᱛᱤᱱᱟᱹᱜ ᱫᱷᱟᱹᱨᱛᱤ ᱡᱟᱠᱟᱛ ᱨᱮ ᱱᱚᱣᱟ ᱠᱷᱮᱨᱣᱟᱞ ᱥᱚᱢᱟᱡᱽ ᱨᱮ ᱚᱡᱷᱟ ᱢᱮᱱᱟᱜ ᱠᱚᱣᱟ, ᱡᱚᱛᱚ ᱜᱮ, ᱮᱠᱟᱞ, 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 ᱡᱚᱛᱚ ᱮᱠᱟᱞ᱾ ᱠᱷᱟᱹᱞᱤ ᱟᱵᱚ ᱥᱚᱢᱟᱡᱽ ᱨᱮᱱ ᱫᱚ ᱵᱟᱝ, ᱥᱩᱢᱩᱝ ᱥᱟᱶᱛᱟ ᱮᱵᱷᱮᱱ ᱥᱩᱢᱩᱝ ᱟᱵᱚ ᱥᱟᱢᱟᱝ ᱨᱮᱫᱚ ᱵᱟᱝ, ᱥᱩᱫᱷᱩ ᱟᱵᱚ ᱥᱟᱶᱛᱟ ᱨᱮᱱ ᱫᱚ ᱵᱟᱝ, ᱡᱟᱦᱟᱸ ᱜᱮ ᱵᱟᱝᱞᱟ ᱛᱤᱧ ᱞᱟᱹᱭᱮᱜᱼᱟ, कोई भी अगर ओझा, सोखा, जान गुरु, तांत्रिक, पीर बाबा, ᱦᱤᱱᱫᱤ ᱛᱮ᱾ ᱦᱤᱱᱫᱤ ᱛᱤᱧ ᱞᱟᱹᱭᱮᱜᱼᱟ, कोई भी ओझा, सोखा, जान गुरु, तांत्रिक, पीर बाबा का अगर ऐसे कोई अलौकिक शक्ति है, तो संपर्क करें, अपना जो दावा करते हैं अलौकिक, यानी दैवी शक्ति का, वो प्रमाण दिखाए और 50 लाख रुपया, ᱟᱯᱮ 50 ᱞᱟᱠᱷ ᱨᱩᱯᱤᱭᱟ ᱤᱱᱟᱢ ᱡᱤᱛᱮ᱾ ᱵᱟᱝᱞᱟ ᱛᱤᱧ ᱞᱟᱹᱭᱟ, ᱡᱮ ᱠᱳᱱ, ᱟᱯᱮ ᱛᱷᱤᱨᱚᱜ ᱢᱮᱥᱮ᱾ রামদেব, রামদেব, কামদেব, রামের নাম অবতার জানো না বাবা? ᱡᱟᱦᱟᱱᱤᱡ ᱜᱮ ᱧᱟᱢ ᱠᱮᱫᱟ᱾ ᱵᱟᱭ ᱫᱟᱫᱟ, ᱟᱢᱟᱜ ᱨᱚᱲ ᱢᱮ᱾ ᱮᱠᱟᱞ᱾ যে কোনো এরকম ᱴᱷᱟᱠ ᱚᱡᱷᱟ, এরকম ভণ্ড ওঝা, সখা, জান গুরু, তান্ত্রিক, পীর বাবার যদি অলৌকিক শক্তি থেকে থাকে, তাদেরকে আমরা খোলা ওপেন চ্যালেঞ্জ দিচ্ছি। ᱨᱚᱵᱤᱱ ᱦᱮᱢᱵᱨᱚᱢ ᱜᱚᱢᱠᱮ, ᱟᱵᱚ ᱛᱟᱦᱞᱮ ᱱᱤᱭᱟᱹ ᱯᱚᱨᱮ ᱱᱚᱝᱠᱟᱱ ᱚᱡᱷᱟ ᱡᱟᱱ ᱜᱩᱨᱩ ᱠᱚᱴᱷᱮᱡ ᱵᱚᱱ ᱪᱟᱞᱟᱜᱼᱟ ᱥᱮ ᱵᱟᱵᱚᱱ ᱪᱟᱞᱟᱜᱼᱟ? ᱫᱤᱥᱚᱢ ᱨᱮᱱ ᱦᱚᱲ ᱪᱮᱫ ᱢᱮᱥᱮᱡᱽ ᱵᱚᱱ ᱮᱢᱟ ᱠᱚᱣᱟ? ᱫᱤᱥᱚᱢ ᱨᱮᱱ ᱦᱚᱲᱤᱧ ᱞᱟᱹᱭᱤᱧ ᱠᱷᱚᱡᱚᱜᱼᱟ, ᱱᱚᱜᱼᱚᱭ ᱛᱚ ᱯᱨᱚᱢᱟᱱ ᱱᱟ, ᱱᱚᱝᱠᱟ ᱞᱮᱠᱟ ᱜᱮ ᱡᱟᱦᱟᱸ ᱛᱤᱱᱟᱹᱜ ᱚᱡᱷᱟ, ᱥᱚᱠᱟ, ᱡᱟᱱ ᱜᱩᱨᱩ, ᱛᱟᱱᱛᱨᱤᱠ, ᱯᱤᱨ ᱵᱟᱵᱟ ᱢᱮᱱᱟᱜ ᱟᱠᱟᱫ ᱠᱚᱣᱟ, ᱡᱟᱦᱟᱸᱭ ᱡᱟᱦᱟᱸ ᱞᱮᱠᱟᱱᱤᱡ ᱚᱡᱷᱟ ᱠᱟᱱ ᱜᱮ, ᱱᱩᱠᱩ ᱟᱹᱰᱤ ᱢᱟᱨᱟᱝ ᱵᱷᱚᱱᱰᱟᱢᱤ, ᱴᱷᱟᱠ, ᱟᱨ ᱱᱩᱠᱩ ᱦᱩᱭᱩᱜ ᱠᱟᱱᱟ ᱠᱚ ᱪᱟᱴᱚ, ᱟᱨ ᱦᱚᱲ ᱟᱸᱫᱷᱟ ᱯᱟᱹᱛᱭᱟᱹᱣ ᱯᱟᱥᱱᱟᱣ ᱠᱟᱛᱮ ᱠᱷᱟᱹᱞᱤ ᱞᱩᱴᱩᱡ, ᱠᱟᱹᱣᱰᱤ ᱞᱩᱴᱩᱡ, ᱴᱷᱟᱠ, ᱮᱲᱮ, ᱱᱚᱣᱟ ᱜᱮ ᱱᱩᱠᱩᱣᱟᱜ ᱠᱟᱹᱢᱤ ᱠᱟᱱ ᱛᱟᱠᱚᱣᱟ, ᱟᱨ ᱪᱮᱫ ᱜᱮ ᱵᱟᱝ ᱠᱟᱱᱟ᱾ ᱚᱱᱟᱛᱮ ᱡᱟᱦᱟᱸᱭ ᱜᱮ ᱚᱡᱷᱟ, ᱡᱟᱱ ᱜᱩᱨᱩ, ᱛᱟᱱᱛᱨᱤᱠ, ᱯᱤᱨ ᱵᱟᱵᱟ ᱢᱮᱱᱟᱜ ᱵᱚᱱᱟ, ᱱᱩᱭ ᱡᱩᱫᱤ ᱠᱚᱵᱤᱨᱟᱡᱽ ᱫᱷᱟᱹᱨᱤ ᱛᱮ ᱡᱩᱫᱤ ᱟᱡ ᱴᱷᱮᱱ ᱚᱱᱠᱟᱱᱟᱜ ᱫᱟᱲᱮ ᱢᱮᱱᱟᱜᱼᱟ, ᱛᱚ ᱟᱡ ᱩᱫᱩᱜ ᱢᱟ᱾ ᱱᱚᱣᱟ ᱟᱞᱮ ᱳᱯᱮᱱ ᱪᱮᱞᱮᱧᱡᱽ ᱞᱮ ᱮᱢᱟ᱾ ᱟᱨ ᱡᱟᱦᱟᱸ ᱥᱟᱶᱛᱟ ᱮᱵᱷᱮᱱ ᱮ ᱢᱮᱱ ᱦᱚᱪᱚᱭᱮᱫᱟᱭ, ᱫᱤᱥᱚᱢ ᱦᱚᱲ ᱛᱟᱞᱟᱨᱮ ᱵᱟᱹᱵᱩ ᱢᱟᱹᱭ ᱠᱚ ᱴᱷᱮᱱ ᱟᱨ ᱡᱟᱦᱟᱸ ᱠᱚ ᱟᱭᱩ ᱵᱟᱵᱟ ᱛᱟᱠᱚ ᱢᱮᱱᱟᱜ ᱠᱚᱣᱟ, ᱩᱱᱠᱩ ᱴᱷᱮᱱ ᱟᱞᱮᱭᱟᱜ ᱨᱤᱠᱩᱭᱮᱥᱴ, ᱩᱱᱠᱩ ᱟᱨᱫᱟᱥ ᱡᱮ ᱟᱯᱮ ᱱᱚᱝᱠᱟᱱ ᱚᱡᱷᱟ ᱠᱚ ᱴᱷᱮᱱ ᱫᱚ ᱟᱞᱚᱯᱮ ᱪᱟᱞᱟᱜᱼᱟ᱾ ᱟᱯᱮ ᱡᱩᱫᱤ ᱨᱳᱜᱽ ᱢᱩᱨᱜᱟᱹᱱ ᱨᱩᱣᱟᱹ ᱦᱟᱹᱥᱩ ᱡᱟᱦᱟᱸ ᱜᱮ ᱦᱩᱭᱩᱜ ᱛᱟᱯᱮᱭᱟ, ᱟᱯᱮ ᱰᱟᱠᱛᱟᱨ ᱴᱷᱮᱱ ᱪᱟᱞᱟᱜ ᱯᱮ, ᱦᱚᱥᱯᱤᱴᱟᱞ ᱪᱟᱞᱟᱜ ᱯᱮ, ᱢᱮᱱᱠᱷᱟᱱ ᱚᱡᱷᱟ ᱴᱷᱮᱱ ᱫᱚ ᱱᱚᱣᱟ ᱥᱚᱵ ᱟᱛᱮ ᱫᱚ ᱟᱞᱚᱯᱮ ᱪᱟᱞᱟᱜᱼᱟ᱾ ᱟᱯᱮᱭᱟᱜ ᱴᱟᱠᱟ ᱠᱚ, ᱟᱯᱮᱭᱟᱜ ᱵᱷᱤᱴᱮ ᱢᱟᱴᱤ ᱦᱟᱥᱟ ᱜᱮ ᱪᱟᱵᱟᱜ ᱛᱟᱯᱮᱭᱟ, ᱢᱮᱱᱠᱷᱟᱱ ᱨᱳᱜᱽ ᱫᱚ ᱵᱟᱝ ᱨᱩᱣᱟᱹᱲ ᱛᱟᱯᱮᱭᱟ᱾ ᱦᱚᱲ ᱜᱩᱡᱩᱜ ᱟᱯᱮ ᱟᱛᱨᱟ ᱨᱮ, ᱚᱱᱟ ᱟᱸᱫᱷᱟ ᱯᱟᱹᱛᱭᱟᱹᱣ ᱨᱮᱯᱮ ᱜᱩᱡᱩᱜᱼᱟ ᱡᱮ ᱵᱮᱥᱚᱜ ᱤᱧ ᱢᱮᱱᱛᱮ, ᱵᱮᱥᱚᱜ ᱤᱧ ᱢᱮᱱᱛᱮ, ᱢᱮᱱᱠᱷᱟᱱ ᱵᱟᱝ ᱯᱮ ᱵᱮᱥᱚᱜᱼᱟ᱾ ᱛᱤᱦᱤᱧ ᱡᱟᱦᱟᱸ ᱨᱮᱵᱚᱱ ᱧᱮᱞᱮᱜᱼᱟ, ᱡᱟᱦᱟᱸ ᱵᱷᱟᱭᱨᱟᱞᱚᱜ ᱠᱟᱱᱟ, 14 ᱫᱤᱱ ᱜᱟᱱ ᱚᱸᱰᱮ ᱨᱟᱱᱮᱫ ᱠᱚᱣᱟᱭ, ᱛᱤᱦᱤᱧ ᱫᱷᱟᱹᱨᱤᱡ ᱛᱮ ᱚᱱᱠᱟᱱ ᱯᱮᱥᱮᱱᱴ ᱵᱟᱵᱚ ᱧᱮᱞ ᱟᱠᱟᱫ ᱠᱚᱣᱟ ᱡᱟᱦᱟᱸ ᱫᱚ ᱵᱮᱥ ᱟᱠᱟᱱᱟ ᱠᱚ ᱢᱮᱱᱛᱮ᱾ ᱟᱨ ᱨᱚᱵᱤᱱ ᱦᱮᱢᱵᱨᱚᱢ ᱜᱚᱢᱠᱮ ᱴᱷᱮᱱ ᱱᱚᱣᱟ ᱦᱚᱸᱞᱤᱧ ᱢᱮᱱᱫᱟ ᱡᱮ ᱛᱮᱦᱮᱧ ᱦᱚᱭᱛᱳ ᱟᱹᱰᱤ ᱜᱟᱱ ᱵᱤᱞᱚᱢᱚᱜ ᱠᱟᱱᱟ, ᱛᱟᱦᱞᱮ ᱱᱚᱰᱮ ᱜᱮᱵᱚᱱ ᱱᱚᱣᱟ ᱫᱚᱵᱚᱱ ᱮᱠᱟᱞ, ᱮᱠᱟᱞ, ᱮᱠᱟᱞ᱾ ᱱᱤᱱᱟᱹᱜ ᱫᱷᱟᱹᱨᱤᱡ ᱛᱮᱦᱮᱧ ᱫᱤᱥᱚᱢ ᱦᱚᱲ ᱚᱱᱟ ᱜᱮ ᱵᱚᱞᱟᱝ ᱵᱟᱲᱟᱭ ᱦᱚᱪᱚ ᱠᱚᱣᱟ᱾ ᱢᱚᱫᱚᱱ ᱦᱮᱢᱵᱨᱚᱢ ᱜᱚᱢᱠᱮ ᱟᱭᱟᱜ ᱤᱠᱚ ᱦᱚᱸ ᱵᱟᱭ ᱠᱷᱚᱡᱽ ᱠᱟᱱᱟᱭ, ᱟᱡ ᱵᱷᱩᱞ ᱦᱚᱸ ᱵᱟᱭ ᱥᱤᱠᱟᱨᱮᱫ ᱛᱟᱭᱟ, ᱟᱡ ᱡᱮ ᱵᱟᱭ ᱫᱮᱠᱷᱟᱣ ᱫᱟᱲᱮᱭᱟᱫᱟᱭ ᱱᱚᱣᱟ ᱨᱮᱱᱟᱜ ᱡᱟᱦᱟᱸ ᱟᱭᱟᱜ ᱯᱷᱚᱞᱴ ᱦᱩᱭ ᱠᱟᱱᱟ ᱥᱮ ᱪᱮᱫ, ᱚᱱᱟ ᱠᱚᱦᱚᱸ ᱪᱮᱫ ᱦᱚᱸ ᱵᱟᱭ ᱢᱮᱱᱫᱟ᱾ ᱪᱮᱫ ᱦᱚᱸ ᱵᱟᱭ ᱞᱟᱹᱭ ᱞᱮᱫ᱾ ᱪᱮᱫ ᱦᱚᱸ ᱵᱟᱭ ᱢᱮᱱᱫᱟ᱾ ᱤᱧᱟᱹᱜ ᱠᱟᱴᱟ ᱞᱟᱛᱟᱨ ᱨᱮ ᱫᱩᱲᱩᱵ ᱟᱠᱟᱱᱟ᱾ ᱥᱮ ᱮᱴᱟᱜ ᱫᱤᱱᱮ ᱫᱮᱠᱷᱟᱣᱟᱭ, ᱚᱱᱟ ᱦᱚᱸ ᱟᱯᱮ ᱠᱮᱢᱮᱨᱟ ᱥᱟᱢᱟᱝ ᱨᱮ ᱫᱤᱥᱚᱢ ᱦᱚᱲ ᱛᱟᱞᱟᱨᱮ ᱵᱟᱭ ᱢᱮᱛᱟ ᱯᱮ ᱠᱟᱱᱟ᱾ ᱛᱟᱦᱞᱮ ᱟᱢ ᱫᱤᱥᱚᱢ ᱦᱚᱲ ᱛᱟᱞᱟᱨᱮ, ᱨᱚᱵᱤᱱ ᱦᱮᱢᱵᱨᱚᱢ ᱜᱚᱢᱠᱮ᱾ ᱟᱢ ᱢᱮᱱ ᱢᱮ᱾ ᱠᱚᱨᱟᱣᱟ᱾ ᱟᱢ ᱫᱤᱥᱚᱢ ᱦᱚᱲ ᱛᱟᱞᱟᱨᱮ ᱢᱮᱱ ᱢᱮ ᱡᱮ ᱟᱹᱞᱤᱧ ᱮᱴᱟᱜ ᱫᱤᱱ ᱥᱮ ᱪᱮᱫ ᱫᱤᱱ ᱞᱤᱧ ᱦᱤᱡᱩᱜᱼᱟ᱾ ᱛᱟᱦᱞᱮ ᱟᱨ ᱵᱟᱠᱷᱟᱱ ᱛᱮᱦᱮᱧ ᱟᱱᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ ᱱᱚᱰᱮ ᱜᱮ ᱱᱚᱰᱮ ᱢᱩᱪᱟᱹᱫ ᱠᱮᱜᱼᱟ᱾ ᱱᱚᱣᱟ ᱵᱷᱚᱱᱰᱟᱢᱤ ᱮᱠᱥᱯᱳᱡᱽ ᱮᱱᱟᱭ, ᱱᱩᱭ ᱠᱷᱩᱞᱟᱢ ᱠᱷᱩᱞᱟᱢ ᱢᱩᱠᱷᱚᱥ ᱞᱟᱲᱟᱭᱮᱱᱟ ᱡᱮ ᱱᱚᱝᱠᱟᱱ ᱵᱷᱚᱱᱰᱟᱢᱤ ᱠᱚ ᱴᱷᱟᱠ ᱴᱟᱴᱚ ᱚᱡᱷᱟ ᱠᱚ ᱠᱷᱚᱱ ᱥᱟᱵᱫᱷᱟᱱ ᱛᱟᱦᱮᱸ ᱛᱟᱵᱚᱱᱟ᱾ ᱱᱚᱣᱟ ᱡᱟᱦᱟᱸ ᱛᱤᱱᱟᱹᱜ ᱯᱨᱳᱜᱨᱟᱢ ᱫᱚᱦᱚ ᱦᱩᱭᱱᱟ, ᱡᱟᱦᱟᱸ ᱠᱚᱵᱚᱱ ᱧᱮᱞ ᱠᱮᱫᱟ ᱟᱨ ᱟᱵᱚ ᱵᱚᱱ ᱧᱮᱞ ᱠᱮᱫᱟ, ᱱᱚᱝᱠᱟᱱ ᱦᱚᱲ ᱫᱚ, ᱦᱳᱭ, ᱱᱚᱝᱠᱟᱱ ᱦᱚᱲ ᱫᱚ ᱵᱷᱚᱱᱰᱟᱢᱤ ᱜᱮᱭᱟ ᱠᱚ, ᱴᱷᱟᱠ ᱜᱮᱭᱟ ᱠᱚ, ᱚᱱᱟ ᱥᱟᱶ ᱥᱟᱶᱛᱮ ᱢᱮᱱᱴᱟᱞ ᱯᱮᱥᱮᱱᱴ ᱠᱟᱱᱟ ᱠᱚ᱾ ᱱᱩᱠᱩ ᱫᱚ ᱢᱟᱱᱚᱥᱤᱠ ᱵᱷᱟᱵ ᱛᱮᱠᱚ ᱫᱩᱨᱵᱚᱞ ᱜᱮᱭᱟ᱾ ᱚᱱᱟ ᱥᱟᱶ ᱥᱟᱶᱛᱮ ᱱᱚᱣᱟ ᱠᱟᱛᱷᱟᱧ ᱞᱟᱹᱭ ᱦᱚᱴᱚ ᱠᱟᱜᱼᱟ ᱡᱮ ᱟᱞᱮ ᱡᱟᱦᱟᱸ ᱱᱚᱣᱟ ᱠᱟᱹᱢᱤ ᱦᱚᱨᱟ ᱫᱚ, ᱱᱚᱣᱟ ᱫᱚ ᱮᱠᱷᱮᱱ ᱥᱟᱭᱮᱱᱴᱤᱯᱷᱤᱠ ᱴᱮᱢᱯᱟᱨᱟᱢᱮᱱᱴ ᱵᱟᱹᱲᱛᱤ ᱞᱟᱹᱜᱤᱫ ᱛᱮ, ᱡᱟᱦᱟᱸ ᱫᱚ ᱥᱚᱝᱵᱤᱫᱷᱟᱱ ᱟᱹᱭᱫᱟᱹᱨ ᱮ ᱮᱢ ᱠᱟᱫᱟ ᱟᱨᱴᱤᱠᱮᱞ 51A ᱠᱞᱚᱡᱽ H ᱛᱟᱦᱟᱛ ᱛᱮ ᱟᱨ ᱟᱨᱴᱤᱠᱮᱞ 19(1)(a) ᱛᱟᱦᱟᱛ ᱛᱮ ᱟᱵᱚᱣᱟᱜ ᱨᱚᱲ ᱨᱮᱱᱟᱜ ᱟᱹᱭᱫᱟᱹᱨ ᱮ ᱮᱢ ᱠᱟᱫᱟ᱾ ᱚᱱᱟ ᱠᱷᱟᱹᱛᱤᱨ ᱛᱮ ᱱᱚᱣᱟ ᱠᱚ ᱥᱟᱝᱵᱤᱫᱷᱟᱱᱤᱠ ᱥᱤᱢᱟᱹ ᱨᱮ ᱛᱟᱦᱮᱸ ᱠᱟᱛᱮ ᱱᱚᱜᱼᱚ ᱱᱚᱣᱟ ᱠᱟᱹᱢᱤ ᱠᱚᱫᱚ ᱫᱚᱦᱚ ᱦᱩᱭᱱᱟ᱾ ᱟᱨ ᱢᱩᱪᱟᱹᱫ ᱨᱮ ᱱᱚᱣᱟ ᱠᱟᱛᱷᱟᱧ ᱞᱟᱹᱭ ᱫᱚᱦᱚ ᱠᱟᱜ ᱜᱮ ᱡᱮ ᱱᱚᱝᱠᱟᱱ ᱴᱷᱟᱠ ᱦᱚᱲ ᱴᱷᱮᱱ ᱫᱚ ᱟᱵᱚ ᱵᱚᱱ ᱟᱞᱚ ᱵᱚᱱ ᱪᱟᱞᱟᱜ ᱢᱟ᱾ ᱡᱚᱦᱟᱨ ᱜᱮ᱾ ᱦᱮᱸ, ᱟᱲᱟᱜ ᱦᱩᱭᱩᱜ ᱠᱟᱱᱟ᱾ ᱨᱟᱢᱞᱟᱞ᱾ ᱢᱩᱪᱟᱹᱫ ᱨᱮ ᱢᱤᱫ ᱵᱟᱨ ᱠᱟᱛᱷᱟ, ᱨᱚᱵᱤᱱ ᱦᱮᱢᱵᱨᱚᱢ ᱜᱚᱢᱠᱮ, ᱨᱚᱵᱤᱱ ᱦᱮᱢᱵᱨᱚᱢ ᱜᱚᱢᱠᱮ, ᱫᱤᱥᱚᱢ ᱦᱚᱲ ᱠᱚ ᱠᱷᱚᱡᱚᱜᱼᱟ, ᱦᱮᱸ, ᱞᱟᱹᱭ ᱵᱮᱱ, ᱞᱟᱹᱭ ᱵᱮᱱ᱾ ᱱᱚᱣᱟ ᱯᱨᱳᱜᱨᱟᱢ ᱦᱟᱯᱮᱱ ᱫᱤᱱ ᱚᱠᱟ ᱡᱟᱭᱜᱟ ᱨᱮᱯᱮ ᱤᱫᱤᱭᱟ ᱢᱚᱫᱚᱱ ᱦᱮᱢᱵᱨᱚᱢ ᱤᱫᱤ ᱠᱟᱛᱮ, ᱥᱮ ᱱᱚᱰᱮ ᱜᱮ ᱥᱳᱥᱟᱞ ᱢᱤᱰᱤᱭᱟ ᱨᱮ ᱱᱩᱭᱟᱜ ᱤᱛᱤᱦᱟᱥ ᱢᱩᱪᱟᱹᱫᱚᱜ ᱛᱟᱭᱟ? ᱪᱮᱫ ᱵᱚᱱ ᱪᱮᱠᱟᱭᱟ? ᱱᱚᱰᱮ ᱜᱮ ᱱᱩᱭᱟᱜ ᱤᱛᱤᱦᱟᱥ ᱱᱚᱰᱮ ᱜᱮ ᱢᱩᱪᱟᱹᱫ ᱮᱱᱟ᱾ ᱡᱩᱫᱤ ᱟᱡ ᱯᱟᱨᱥᱚᱱᱟᱞᱤ ᱦᱚᱸ ᱡᱩᱫᱤ ᱟᱞᱮ ᱩᱫᱩᱜ ᱥᱟᱱᱟ ᱞᱮᱭᱟᱭ ᱱᱚᱣᱟ ᱛᱟᱭᱚᱢ ᱦᱚᱸ, ᱱᱤᱱᱟᱹᱜ ᱠᱤᱪᱷᱩ ᱵᱟᱲᱟᱭ ᱠᱟᱛᱮ ᱨᱮᱦᱚᱸ, ᱱᱤᱱᱟᱹᱜ ᱠᱤᱪᱷᱩ ᱟᱡ ᱫᱟᱲᱮ ᱞᱟᱜᱟᱣ ᱠᱟᱛᱮ ᱨᱮᱦᱚᱸ, ᱱᱤᱱᱟᱹᱜ ᱟᱭᱟᱜ ᱥᱟᱫᱷᱚᱱᱟ, ᱩᱱ ᱠᱷᱚᱱᱮ ᱥᱟᱫᱷᱚᱱᱟ ᱠᱮᱫ, ᱧᱮᱞ ᱞᱮ ᱟᱵᱚ ᱵᱟᱨ ᱯᱮ ᱜᱷᱚᱱᱴᱟ ᱥᱟᱫᱷᱚᱱᱟ ᱠᱮᱫᱟ ᱟᱵᱚ ᱥᱟᱢᱟᱝ ᱨᱮ, ᱟᱵᱚ ᱥᱚᱢᱚᱭ ᱵᱚ ᱚᱠᱛᱚ ᱵᱚ ᱮᱢᱟᱫᱮ ᱛᱟᱦᱮᱱᱟ, ᱟᱹᱰᱤ ᱮᱱᱟᱯ ᱚᱠᱛᱚ ᱵᱚ ᱮᱢ ᱠᱟᱫᱮᱭᱟ᱾ ᱮᱱᱛᱮ ᱨᱮᱦᱚᱸ ᱟᱭᱟᱜ ᱫᱟᱲᱮ ᱵᱟᱭ ᱩᱫᱩᱜ ᱫᱟᱲᱮᱭᱟᱫᱟ᱾ ᱱᱚᱣᱟ ᱯᱩᱨᱟᱹ ᱯᱨᱚᱢᱟᱱ ᱮᱱᱟ, ᱮᱠᱥᱯᱳᱡᱽ ᱟᱠᱟᱱᱟᱭ, ᱱᱩᱭ ᱴᱷᱮᱱ ᱪᱮᱫ ᱦᱚᱸ ᱫᱟᱲᱮ ᱵᱟᱹᱱᱩᱜ ᱠᱟᱜᱼᱟ᱾ ᱮᱱᱛᱮ ᱨᱮᱦᱚᱸ ᱡᱩᱫᱤ ᱟᱡ ᱩᱫᱩᱜ ᱥᱟᱱᱟᱭᱮᱭᱟ, ᱫᱟᱲᱮ ᱛᱟᱭ, ᱛᱚ ᱟᱡ ᱦᱮᱡ ᱠᱟᱛᱮ ᱩᱫᱩᱜ ᱫᱟᱲᱮᱭᱟᱵᱚᱱᱟ, ᱟᱯᱮ ᱦᱚᱲ ᱟᱞᱮ ᱯᱟᱨᱢᱤᱥᱚᱱ ᱞᱮ ᱮᱢᱟ ᱫᱟᱲᱮᱭᱟᱠᱚᱣᱟ, ᱚᱱᱟ ᱠᱷᱚᱱ ᱡᱟᱹᱥᱛᱤ ᱵᱟᱝᱟ᱾ ᱛᱚᱵᱮ ᱟᱞᱮ ᱞᱮ ᱢᱮᱱᱟ ᱡᱮ ᱱᱩᱭ ᱦᱚᱸᱞᱮ ᱢᱮᱛᱟᱭᱟ, ᱡᱩᱫᱤ ᱱᱩᱭ ᱡᱩᱫᱤ ᱟᱨᱦᱚᱸ ᱱᱚᱝᱠᱟ ᱜᱮ ᱦᱚᱲ ᱨᱟᱱᱮ ᱠᱟᱛᱷᱟᱭᱟ ᱥᱮ ᱦᱚᱲ ᱨᱟᱱ ᱠᱚᱣᱟᱭ ᱥᱮ ᱱᱚᱝᱠᱟ ᱜᱮ ᱚᱡᱷᱟ ᱟᱭᱮ, ᱛᱟᱦᱚᱞᱮ ᱟᱞᱮ ᱥᱟᱹᱨᱤ ᱥᱟᱹᱨᱤ ᱞᱮ ᱞᱟᱹᱭᱟ ᱡᱮ ᱟᱞᱮ ᱦᱟᱛᱟᱣ ᱞᱮ ᱵᱟᱫᱽᱫᱷᱚ ᱟᱞᱮ, ᱟᱨ ᱱᱚᱝᱠᱟᱱ ᱦᱚᱲ ᱟᱨ ᱟᱹᱰᱤ ᱟᱭᱢᱟ ᱦᱚᱲ ᱜᱮᱯᱮ ᱦᱟᱸᱜ ᱵᱷᱤᱰᱤᱭᱳ ᱠᱚᱨᱮ ᱯᱮ ᱠᱚᱢᱮᱱᱴ ᱵᱟᱲᱟ ᱟᱠᱟᱫ ᱛᱟᱦᱮᱱᱟ ᱡᱮ ᱛᱷᱤᱨ ᱛᱷᱟᱨ ᱱᱟᱠᱚ, ᱵᱟᱝ ᱠᱚ ᱤᱭᱟᱹ ᱵᱟᱲᱟᱭᱟ᱾ ᱢᱮᱱᱠᱷᱟᱱ ᱜᱚᱝᱠᱮ, ᱱᱚᱣᱟ ᱠᱟᱛᱷᱟ ᱫᱚ ᱵᱟᱝ ᱠᱟᱱᱟ, ᱡᱮᱦᱮᱛᱩ ᱛᱷᱟᱱᱟ ᱨᱮᱱᱟᱜ ᱡᱟᱦᱟᱸ ᱯᱟᱨᱢᱤᱥᱚᱱ ᱯᱨᱚᱵᱞᱮᱢ ᱠᱟᱱᱟ, ᱚᱱᱟ ᱠᱷᱟᱹᱛᱤᱨ ᱛᱮᱜᱮ ᱱᱚᱜᱼᱚ ᱱᱚᱝᱠᱟ ᱟᱞᱮ ᱞᱮ ᱛᱟᱺᱜᱤ ᱞᱮᱭᱟ᱾ ᱱᱚᱜᱼᱚ ᱱᱚᱝᱠᱟ ᱵᱷᱟᱵ ᱛᱮᱜᱮ ᱦᱩᱭᱮᱱᱟ᱾ ᱵᱟᱭ ᱯᱨᱚᱥᱮᱥ ᱛᱮ᱾ ᱟᱨ ᱡᱩᱫᱤ ᱱᱚᱜᱼᱚ ᱱᱚᱣᱟ ᱯᱨᱳᱜᱨᱟᱢ ᱱᱮᱠᱥᱴ ᱴᱟᱭᱤᱢ ᱞᱮ ᱫᱚᱦᱚᱭᱟ ᱢᱚᱫᱚᱱ ᱦᱮᱢᱵᱨᱚᱢ ᱜᱚᱝᱠᱮ ᱥᱟᱶ ᱜᱮ, ᱠᱤᱱᱛᱩ ᱱᱚᱣᱟ ᱦᱚᱸ ᱯᱟᱵᱽᱞᱤᱠ ᱫᱚ ᱦᱟᱸᱜ ᱵᱟᱝ ᱜᱟᱱᱚᱜᱼᱟ, ᱪᱮᱫᱟᱜ ᱥᱮ ᱦᱟᱸᱜ ᱱᱚᱰᱮ ᱫᱚ ᱛᱷᱟᱱᱟ ᱯᱩᱞᱤᱥ ᱨᱮᱱᱟᱜ ᱠᱟᱛᱷᱟ ᱫᱚ ᱵᱟᱝᱞᱮ ᱟᱹᱜᱩ ᱦᱚᱪᱚ ᱠᱷᱚᱡᱚᱜ ᱠᱟᱱᱟ, ᱪᱮᱫᱟᱜ ᱥᱮ ᱩᱱᱠᱩ ᱯᱟᱨᱢᱤᱥᱚᱱ ᱵᱟᱝ ᱠᱚ ᱮᱢᱟᱜ ᱠᱟᱱᱟ ᱟᱨ ᱵᱟᱠᱚ ᱮᱢᱚᱜᱼᱟ᱾ ᱯᱷᱤᱪᱟᱨ ᱦᱚᱸ ᱵᱟᱝ ᱠᱚ ᱮᱢᱚᱜᱼᱟ᱾ ᱵᱟᱠᱚ ᱮᱢᱚᱜᱼᱟ᱾ ᱪᱮᱫᱟᱜ ᱥᱮ ᱟᱵᱚ ᱫᱚ ᱥᱟᱱᱛᱟᱲ ᱠᱟᱱᱟ ᱵᱚ, ᱟᱹᱫᱤᱢ ᱠᱟᱱᱟ ᱵᱚ, ᱠᱷᱮᱨᱣᱟᱲ ᱠᱟᱱᱟ ᱵᱚ, ᱟᱵᱚ ᱤᱫᱤ ᱠᱟᱛᱮ ᱪᱮᱫ ᱦᱚᱸ ᱩᱱᱠᱩᱣᱟᱜ ᱢᱟᱛᱷᱟ ᱵᱮᱛᱷᱟ ᱵᱟᱹᱱᱩᱜ ᱟᱱᱟ᱾ ᱩᱱᱠᱩ ᱛᱤᱥ ᱦᱚᱸ ᱵᱟᱠᱚ ᱠᱷᱚᱡᱚᱜᱼᱟ ᱡᱮ ᱟᱵᱚ ᱟᱸᱫᱷᱟ ᱯᱟᱹᱛᱭᱟᱹᱣ ᱨᱮᱵᱚ ᱪᱟᱞᱟᱣᱮᱱ, ᱪᱟᱵᱟᱭᱮᱱ, ᱵᱟᱧᱪᱟᱣᱮᱱ ᱵᱚ, ᱵᱟᱝ ᱵᱚ ᱵᱟᱧᱪᱟᱣᱮᱱ, ᱪᱮᱫ ᱦᱚᱸ ᱩᱱᱠᱩᱣᱟᱜ ᱞᱮᱱᱟ ᱫᱮᱱᱟ ᱵᱟᱹᱱᱩᱜᱼᱟ᱾ ᱪᱮᱫᱟᱜ ᱥᱮ ᱵᱷᱟᱨᱚᱛ ᱫᱤᱥᱚᱢ ᱨᱮᱱᱟᱜ ᱚᱱᱠᱟᱱ ᱟᱹᱰᱤ ᱠᱟᱰᱨᱟ ᱟᱹᱭᱤᱱ ᱢᱮᱱᱟᱜ ᱨᱮᱦᱚᱸ ᱩᱱᱠᱩ ᱪᱮᱫ ᱦᱚᱸ ᱥᱴᱮᱯ ᱵᱟᱠᱚ ᱦᱟᱛᱟᱣᱟ ᱛᱤᱱ ᱜᱷᱟᱹᱲᱤᱡ ᱵᱟᱢ ᱠᱚᱢᱯᱞᱮᱱᱟ᱾ ᱦᱮᱸ, ᱥᱟᱱᱛᱟᱲ᱾ ᱦᱳᱭ, ᱥᱟᱱᱛᱟᱲ᱾ ᱨᱚᱵᱤᱱ ᱦᱮᱢᱵᱨᱚᱢ ᱜᱚᱝᱠᱮ, ᱢᱤᱫᱴᱮᱡ ᱠᱩᱠᱞᱤ ᱢᱩᱪᱟᱹᱫ ᱨᱮ᱾ ᱦᱳᱭ᱾ ᱱᱚᱜᱼᱚᱭ ᱡᱮ ᱵᱤᱨ ᱵᱟᱱᱴᱟ ᱠᱚᱣᱟᱜ ᱪᱷᱚᱵᱤ ᱞᱟᱜᱟᱣ ᱠᱮᱜᱼᱟ, ᱟᱵᱚᱨᱮᱱ ᱜᱩᱨᱩ ᱜᱚᱢᱠᱮ ᱠᱷᱚᱡ ᱵᱤᱨ ᱵᱟᱱᱴᱟ ᱠᱚᱣᱟᱜ ᱡᱟᱦᱟᱸ ᱪᱷᱚᱵᱤ ᱠᱚᱭ ᱞᱟᱜᱟᱣᱮᱜᱼᱟ, ᱥᱟᱶᱛᱮ ᱥᱟᱹᱨᱤ ᱫᱷᱚᱨᱚᱢ ᱡᱚᱲᱟᱣ ᱠᱟᱛᱮ ᱥᱮᱱᱴᱤᱢᱮᱱᱴ ᱟᱛᱮ ᱟᱡ ᱮ ᱠᱟᱹᱢᱤ ᱠᱟᱱᱟ, ᱱᱚᱣᱟ ᱤᱫᱤ ᱠᱟᱛᱮ ᱟᱵᱚ ᱛᱟᱦᱚᱞᱮ ᱪᱮᱫ ᱞᱮᱠᱟᱱ ᱵᱚᱱ ᱢᱮᱱ ᱫᱟᱲᱮᱭᱟᱜᱼᱟ ᱡᱟᱦᱟᱸᱭ ᱟᱵᱚᱨᱮᱱ ᱵᱤᱨ ᱵᱟᱱᱴᱟ ᱠᱚ ᱚᱯᱚᱢᱟᱱᱮᱫ ᱠᱚᱣᱟ? ᱟᱨ ᱱᱚᱣᱟ ᱤᱧ ᱢᱟ ᱢᱮᱱᱟᱹᱧ ᱜᱮᱭᱟ, ᱱᱚᱣᱟ ᱟᱹᱰᱤ ᱜᱷᱳᱨ ᱤᱧ ᱵᱤᱨᱳᱫᱷᱮᱭᱟ᱾ ᱟᱹᱰᱤ ᱢᱟᱨᱟᱝ ᱵᱷᱚᱱᱰᱚᱢᱤ, ᱱᱩᱠᱩ ᱵᱤᱨ ᱵᱟᱱᱴᱟ ᱠᱚᱣᱟᱜ ᱧᱩᱛᱩᱢᱮ ᱟᱹᱠᱷᱨᱤᱧ ᱠᱟᱜᱼᱟ᱾ ᱧᱩᱛᱩᱢ ᱟᱹᱠᱷᱨᱤᱧ ᱠᱟᱛᱮ ᱟᱭᱟᱜ, ᱢᱟᱱᱮ, ᱚᱱᱠᱟ ᱟᱸᱫᱷᱟ ᱯᱟᱹᱛᱭᱟᱹᱣ ᱥᱟᱞᱟᱜ ᱡᱚᱯᱲᱟᱣ ᱠᱟᱛᱮ ᱧᱩᱛᱩᱢᱮ ᱟᱹᱠᱷᱨᱤᱧ ᱠᱟᱜᱼᱟ᱾ ᱩᱱ ᱢᱟᱨᱟᱝ ᱢᱤᱫ ᱯᱚᱱᱰᱤᱛ ᱜᱩᱱᱢᱟᱱ ᱨᱚᱜᱷᱩᱱᱟᱛᱷ ᱢᱩᱨᱢᱩ ᱜᱚᱝᱠᱮ ᱟᱹᱠᱷᱨᱤᱧ ᱠᱟᱫᱮᱭᱟ᱾ ᱱᱩᱭ ᱫᱚ ᱜᱚᱝᱠᱮ ᱡᱚᱛᱚ ᱦᱚᱲᱮ ᱟᱹᱠᱷᱨᱤᱧ ᱫᱟᱲᱮᱭᱟᱠᱚᱣᱟ᱾ ᱱᱩᱭ ᱫᱚ ᱪᱮᱫ ᱦᱚᱸ ᱦᱳᱥ ᱫᱤᱥ ᱵᱟᱹᱱᱩᱜ ᱛᱟᱭᱟ, ᱫᱤᱥ ᱦᱩᱫᱤᱥ ᱵᱟᱹᱱᱩᱜ ᱛᱟᱭᱟ᱾ ᱞᱟᱹᱭᱚᱜᱼᱟᱭ ᱢᱟᱪᱮᱫ, ᱵᱟᱝᱢᱟ ᱢᱟᱪᱮᱫᱚᱜ ᱠᱟᱱ ᱛᱟᱦᱮᱸᱫ, ᱪᱮᱫ ᱞᱮᱠᱟ, ᱚᱠᱟᱨᱮ ᱪᱮᱫ ᱮ ᱯᱟᱲᱦᱟᱣ ᱞᱮᱫ, ᱵᱟᱭ ᱯᱟᱲᱦᱟᱣ ᱞᱮᱫ, ᱛᱚ ᱚᱱᱟ ᱰᱷᱚᱯ ᱮ ᱢᱟᱨᱟᱣ ᱠᱟᱜᱼᱟ, ᱟᱹᱰᱤ ᱢᱟᱨᱟᱝ ᱜᱳᱞᱮ ᱢᱟᱨᱟᱣ ᱠᱟᱜᱼᱟ, ᱦᱚᱲ ᱯᱩᱨᱟᱹ ᱯᱨᱚᱵᱷᱟᱵᱤᱛᱚᱭᱮᱫ ᱠᱚᱣᱟᱭ᱾ ᱱᱚᱝᱠᱟ ᱦᱚᱸ ᱩᱱᱤ ᱞᱟᱹᱭ ᱠᱟᱜᱼᱟ, ᱚᱴᱟᱝ ᱯᱮᱭᱟᱹᱧ, ᱫᱟᱜ ᱨᱮ ᱰᱩᱵᱩᱡ ᱠᱟᱛᱮ ᱫᱷᱩᱯ ᱠᱟᱹᱴᱷᱤᱧ ᱡᱚᱨᱟᱣ ᱟᱯᱮᱭᱟ, ᱫᱷᱚᱨᱟᱣ ᱠᱟᱛᱮᱧ ᱩᱫᱩᱜ ᱟᱯᱮᱭᱟ᱾ ᱛᱚ ᱩᱱᱤ ᱛᱤᱱᱟᱹᱜ ᱜᱷᱟᱹᱲᱤᱡ ᱱᱚᱝᱠᱟ ᱠᱷᱟᱹᱞᱤ ᱚᱱᱟ ᱯᱷᱮᱠᱟᱣ ᱛᱮᱜᱮ ᱛᱟᱦᱮᱱᱟ, ᱟᱨ ᱱᱚᱣᱟᱛᱮ ᱦᱚᱲ ᱠᱚ ᱯᱨᱚᱵᱷᱟᱵᱤᱛ ᱟᱠᱟᱱᱟ᱾ ᱚᱱᱟ ᱥᱟᱶᱛᱮ ᱟᱡ ᱥᱟᱶᱨᱮ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱦᱚᱸᱠᱚ ᱯᱨᱚᱵᱷᱟᱵᱤᱛ ᱟᱠᱟᱱᱟ ᱵᱮᱪᱟᱨᱟ᱾ ᱩᱱᱠᱩᱣᱟᱜ ᱫᱳᱥ ᱵᱟᱹᱱᱩᱜᱼᱟ, ᱪᱮᱫᱟᱜ ᱥᱮ ᱩᱱᱠᱩ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱟᱸᱫᱷᱟ ᱯᱟᱹᱛᱭᱟᱹᱣ ᱪᱮᱫ ᱠᱟᱱᱟ, ᱪᱮᱫᱟᱜ ᱠᱟᱱᱟ, ᱪᱮᱫ ᱠᱟᱱᱟ᱾ ᱨᱚᱵᱤᱱ ᱦᱮᱢᱵᱨᱚᱢ ᱜᱚᱝᱠᱮ, ᱟᱹᱰᱤ ᱢᱟᱨᱟᱝ ᱠᱩᱠᱞᱤ᱾ ᱨᱚᱵᱤᱱ ᱦᱮᱢᱵᱨᱚᱢ ᱜᱚᱝᱠᱮ, ᱟᱹᱰᱤ ᱟᱫᱚ ᱜᱚᱝᱠᱮ, ᱦᱟᱯᱮ ᱢᱩᱪᱟᱹᱫ ᱨᱤᱧ ᱞᱟᱹᱭᱟ, ᱚᱱᱟ ᱛᱮᱞᱟ ᱜᱤᱧ ᱞᱟᱹᱭᱟ ᱡᱮ ᱱᱚᱣᱟ ᱡᱟᱦᱟᱸ ᱚᱸᱰᱮ ᱞᱟᱜᱟᱣ ᱠᱟᱱᱟ, ᱥᱮᱱᱴᱤᱢᱮᱱᱴ ᱨᱮ ᱞᱟᱜᱟᱣ ᱠᱟᱱᱟ, ᱱᱚᱣᱟ ᱫᱚ ᱤᱧ ᱢᱟ ᱜᱷᱳᱨᱤᱧ ᱵᱤᱨᱳᱫᱷᱮᱜᱼᱟ᱾ ᱫᱤᱥᱚᱢ ᱦᱚᱲᱤᱧ ᱞᱟᱹᱭ ᱟᱠᱚ ᱠᱟᱱᱟ, ᱡᱟᱦᱟᱸᱭ ᱢᱟᱹᱡᱷᱤ ᱯᱟᱨᱜᱟᱱᱟ ᱨᱮ ᱢᱮᱱᱟᱜ ᱠᱟᱜ ᱵᱚᱱᱟ, ᱥᱟᱶᱛᱟ ᱥᱚᱢᱟᱡᱽ ᱵᱮᱵᱚᱥᱛᱷᱟ ᱨᱮ ᱟᱵᱚ ᱨᱩᱠᱷᱤᱭᱟᱹ ᱟᱨ ᱵᱟᱧᱪᱟᱣ ᱫᱚᱦᱚ ᱨᱮᱱᱟᱜ ᱡᱟᱦᱟᱸ ᱞᱮᱠᱟ ᱨᱤᱠᱟᱹᱭᱟ ᱵᱚ, ᱛᱚ ᱩᱱᱠᱩ ᱠᱚᱦᱚᱸᱧ ᱢᱮᱛᱟ ᱠᱚᱣᱟ, ᱠᱟᱹᱴᱤᱡ ᱱᱚᱣᱟ ᱵᱤᱥᱚᱭᱴᱟᱜ ᱧᱮᱞ ᱛᱟᱵᱚᱱ ᱯᱮ᱾ ᱟᱨ ᱱᱩᱭ ᱪᱮᱛᱟᱱ ᱨᱮ ᱥᱴᱮᱯ ᱟᱯᱮ ᱯᱟᱦᱴᱟ ᱥᱮᱫ ᱠᱷᱚᱱ ᱪᱮᱫ ᱯᱮ ᱦᱟᱛᱟᱣᱟ, ᱟᱨ ᱞᱟᱹᱠᱛᱤ ᱨᱮ ᱟᱞᱮ ᱞᱮ ᱜᱚᱲᱚᱜᱼᱟ, ᱟᱞᱮ ᱯᱟᱦᱴᱟ ᱥᱮᱫ ᱞᱮᱠᱟᱛᱮ᱾ ᱱᱚᱣᱟ ᱜᱮ ᱢᱮᱱ ᱠᱟᱛᱮ ᱤᱧᱟᱹᱜ ᱠᱟᱛᱷᱟ ᱚᱱᱟ ᱨᱚᱵᱤᱱ ᱦᱮᱢᱵᱨᱚᱢ ᱜᱚᱢᱠᱮ, ᱢᱩᱪᱟᱹᱫ ᱨᱮ ᱢᱤᱫᱴᱮᱡ ᱠᱩᱠᱞᱤ᱾ ᱨᱚᱵᱤᱱ ᱦᱮᱢᱵᱨᱚᱢ ᱜᱚᱢᱠᱮ, ᱡᱟᱦᱟᱸ ᱟᱵᱚ ᱱᱟᱜᱟᱢ ᱨᱮᱵᱚᱱ ᱧᱮᱞ ᱟᱠᱟᱫᱼᱟ, ᱵᱟᱝᱢᱟ ᱛᱤᱞᱠᱟᱹ ᱢᱟᱹᱡᱷᱤ ᱛᱤᱨᱭᱳ ᱛᱮ ᱢᱮᱨᱚᱢᱮ ᱵᱚᱸᱜᱟ ᱞᱮᱫᱮᱭᱟ, ᱚᱱᱠᱟ ᱠᱚ ᱢᱮᱱᱟ᱾ ᱥᱟᱶᱛᱮ ᱱᱩᱭ ᱢᱚᱫᱚᱱ ᱦᱮᱢᱵᱨᱚᱢ ᱦᱚᱸᱭ ᱞᱟᱹᱭᱮᱫ ᱛᱟᱦᱮᱸ ᱠᱟᱱᱟ ᱡᱮ ᱤᱧ ᱥᱤᱢᱤᱧ ᱵᱚᱸᱜᱟᱭᱮᱫ ᱠᱚᱣᱟ, ᱛᱤᱨᱭᱳ ᱛᱮ ᱢᱮᱨᱚᱢ ᱠᱚᱧ ᱵᱚᱸᱜᱟᱭᱮᱫ ᱠᱚᱣᱟ᱾ ᱛᱟᱦᱚᱞᱮ ᱠᱤ ᱚᱱᱟ ᱤᱛᱤᱦᱟᱥ, ᱚᱱᱟ ᱱᱟᱜᱟᱢ ᱫᱚ ᱠᱤ ᱮᱲᱮ ᱜᱮ ᱛᱟᱦᱮᱸ ᱠᱟᱱᱟ? ᱮᱠᱟᱞ, ᱮᱠᱟᱞ, ᱱᱚᱜᱼᱚᱭ ᱱᱚᱣᱟ ᱜᱮ ᱯᱨᱚᱢᱟᱱ ᱱᱟ᱾ ᱟᱹᱰᱤ, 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 ᱮᱠᱵᱟᱨᱮ ᱥᱟᱶᱛᱟ ᱮᱵᱷᱮᱱ ᱥᱟᱹᱨᱤ ᱥᱟᱹᱨᱤ ᱱᱚᱣᱟ ᱛᱮᱜᱤᱧ ᱢᱮᱱᱟ, ᱥᱟᱶᱛᱟ ᱮᱵᱷᱮᱱ ᱡᱟᱦᱟᱸᱭ ᱠᱟᱹᱢᱤ ᱠᱟᱱᱟᱭ, ᱤᱧ ᱢᱮᱱᱫᱟ ᱥᱟᱶᱛᱟ ᱮᱵᱷᱮᱱ ᱚᱠᱚᱭ ᱟᱞᱚᱢ, ᱚᱠᱟ ᱥᱮᱫ ᱯᱚᱠᱷᱚᱯᱟᱛᱤ ᱫᱚ ᱵᱟᱭ ᱛᱟᱦᱮᱱᱟ, ᱡᱟᱦᱟᱸ ᱠᱟᱱᱟ ᱚᱱᱟ ᱠᱟᱱᱟ᱾ ᱱᱚᱜᱼᱚᱭ ᱱᱚᱣᱟ ᱠᱟᱱ ᱜᱮᱭᱟ᱾ ᱱᱚᱝᱠᱟ ᱜᱮ ᱚᱠᱚᱭ ᱪᱚ ᱱᱚᱝᱠᱟᱱᱟᱜ ᱮᱲᱮ ᱠᱟᱛᱷᱟ ᱠᱚ ᱯᱟᱥᱱᱟᱣ ᱞᱮᱭᱟ ᱡᱮ ᱩᱱᱤ ᱛᱤᱨᱭᱳ ᱛᱮ ᱱᱚᱝᱠᱟ ᱢᱮᱨᱚᱢᱮ ᱢᱟᱜ ᱞᱮᱫᱮᱭᱟ, ᱱᱚᱝᱠᱟᱱᱟᱜ ᱠᱟᱛᱷᱟ ᱜᱮ ᱛᱟᱦᱮᱸ ᱞᱮᱱᱟ᱾ ᱮᱠᱫᱚᱢ᱾ ᱱᱩᱭ ᱡᱟᱦᱟᱸ ᱞᱮᱠᱟᱭ ᱞᱟᱹᱭ ᱵᱟᱲᱟᱭᱮᱫ ᱛᱟᱦᱮᱱᱟ᱾ ᱱᱚᱝᱠᱟᱱ ᱦᱚᱲ ᱜᱮᱠᱚ ᱯᱟᱥᱱᱟᱣ ᱟᱠᱟᱫ ᱟᱨ ᱱᱚᱝᱠᱟᱱ ᱦᱚᱲ ᱜᱮᱠᱚ ᱯᱟᱥᱱᱟᱣ ᱟᱠᱟᱫ ᱛᱟᱦᱮᱱᱟ᱾ ᱱᱩᱭ ᱞᱮᱠᱟᱱ ᱵᱷᱚᱱᱰᱟᱢᱤ, ᱯᱟᱠᱷᱟᱱᱰ ᱟᱨ ᱴᱷᱟᱠ ᱯᱟᱪᱷᱟᱲ ᱠᱚ ᱯᱟᱥᱱᱟᱣ ᱟᱠᱟᱫ ᱛᱟᱦᱮᱱᱟ᱾ ᱩᱱᱤ ᱢᱟᱨᱟᱝ ᱵᱤᱨ ᱵᱟᱱᱴᱟ᱾ ᱚᱱᱟ ᱱᱟᱜᱟᱢᱮ ᱚᱞ ᱞᱮᱫᱟ, ᱦᱟᱯᱮ, ᱡᱟᱦᱟᱸᱭ ᱚᱱᱟ ᱱᱟᱜᱟᱢᱮ ᱚᱞ ᱞᱮᱫᱟ, ᱩᱱᱤ ᱦᱚᱸ ᱟᱸᱫᱷᱟ ᱯᱟᱹᱛᱭᱟᱹᱣ ᱦᱚᱲᱮ ᱛᱟᱦᱮᱸ᱾ ᱩᱱᱤ ᱟᱸᱫᱷᱟ ᱯᱟᱹᱛᱭᱟᱹᱣ ᱦᱚᱲᱮ ᱛᱟᱦᱮᱸ ᱠᱟᱱ ᱛᱮ, ᱚᱱᱟ ᱛᱤᱨᱭᱳ ᱛᱮ ᱵᱟᱵᱟ ᱛᱤᱞᱠᱟᱹ ᱢᱩᱨᱢᱩ ᱢᱤᱫᱴᱟᱝ ᱢᱮᱨᱚᱢᱮ ᱢᱟᱜ ᱜᱚᱡ ᱞᱮᱫᱮᱭᱟ᱾ ᱛᱟᱣ ᱡᱟᱛᱟ ᱢᱟᱛᱟ ᱟᱹᱱᱤᱡ ᱢᱮᱨᱚᱢ ᱫᱚ ᱵᱟᱝ, ᱞᱳᱦᱟ ᱨᱤᱱᱤᱡ ᱢᱮᱨᱚᱢ᱾ ᱚᱱᱟ ᱦᱚᱸ ᱢᱮᱲᱦᱮᱫ ᱨᱤᱱᱤᱡ ᱢᱮᱨᱚᱢ᱾ ᱢᱟᱱᱮ ᱛᱚ ᱚᱱᱟ ᱫᱚ ᱩᱱᱤ ᱫᱚ ᱚᱞ ᱠᱟᱛᱮ ᱢᱮᱥᱟ ᱞᱮᱫᱟ᱾ ᱱᱚᱣᱟ ᱦᱚᱸ ᱢᱤᱫᱴᱟᱝ ᱠᱟᱞᱯᱚᱱᱤᱠ ᱨᱮᱭᱟᱜ ᱠᱟᱛᱷᱟ ᱨᱮᱜᱮ ᱛᱟᱦᱮᱸ ᱠᱟᱱᱟ᱾ ᱛᱚ ᱱᱚᱰᱮ ᱛᱟᱦᱚᱞᱮ ᱠᱤ ᱟᱵᱚ ᱱᱚᱣᱟ ᱛᱟᱱᱛᱨᱤᱠ ᱥᱚᱠᱛᱤ ᱡᱟᱦᱟᱸ ᱠᱟᱱᱟ, ᱱᱚᱣᱟ ᱠᱤ ᱵᱤᱜᱽᱜᱟᱱ ᱴᱷᱮᱡ ᱮ ᱦᱟᱨᱟᱣ ᱦᱚᱪᱚᱭᱮᱱᱟ? ᱮᱠᱟᱞ, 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 ᱮᱠᱟᱞ ᱜᱮ ᱥᱟᱹᱨᱤ ᱠᱟᱛᱷᱟ᱾ ᱛᱮᱦᱮᱧ ᱡᱟᱦᱟᱸ ᱛᱟᱱᱛᱨᱤᱠ ᱵᱟᱵᱟᱣᱟᱜ, ᱢᱟᱱᱮ ᱢᱚᱫᱚᱱ ᱦᱮᱢᱵᱨᱚᱢ ᱜᱚᱢᱠᱮᱭᱟᱜ ᱡᱟᱦᱟᱸ ᱯᱨᱚᱢᱟᱱ ᱟᱱᱟᱜ ᱡᱤᱱᱤᱥ ᱛᱟᱦᱮᱸ ᱠᱟᱱᱟ, ᱩᱱᱤ ᱵᱟᱭ ᱯᱨᱚᱢᱟᱱ ᱫᱟᱲᱮᱭᱟᱜ ᱛᱮᱜᱮ ᱱᱚᱣᱟ ᱫᱚ ᱫᱤᱥᱚᱢ ᱦᱚᱲ ᱛᱟᱞᱟᱨᱮ ᱮᱠᱥᱯᱳᱡᱽ ᱱᱟᱭ᱾ ᱮᱵᱚᱝ ᱱᱚᱣᱟ ᱦᱚᱸ ᱟᱵᱚᱱᱤᱡ ᱨᱚᱵᱤᱱ ᱦᱮᱢᱵᱨᱚᱢ ᱜᱚᱢᱠᱮᱭᱟᱜ ᱫᱟᱨᱟᱛᱮ, ᱦᱮᱸ, ᱨᱚᱵᱤᱱ ᱦᱮᱢᱵᱨᱚᱢ ᱜᱚᱢᱠᱮᱭᱟᱜ ᱟᱹᱭᱩᱨ ᱛᱮ ᱡᱟᱦᱟᱸ ᱠᱟᱹᱢᱤ ᱥᱟᱯᱲᱟᱣ ᱞᱮᱱᱟ ᱮᱵᱚᱝ ᱢᱚᱫᱚᱱ ᱦᱮᱢᱵᱨᱚᱢ ᱜᱚᱢᱠᱮ ᱡᱟᱦᱟᱸ ᱠᱟᱹᱢᱤ ᱥᱟᱯᱲᱟᱣ ᱞᱮᱫ ᱛᱟᱭᱟᱭ, ᱚᱱᱟ ᱠᱟᱹᱢᱤ ᱯᱩᱨᱟᱹ ᱮᱠᱥᱯᱳᱡᱽ ᱮᱱ ᱛᱟᱭᱟ᱾ ᱮᱵᱚᱝ ᱱᱚᱰᱮ ᱩᱱᱤ ᱡᱮ ᱴᱷᱚᱜᱽᱵᱟᱡᱽ, ᱰᱷᱚᱝᱜᱤ ᱮᱵᱚᱝ ᱢᱤᱛᱷᱭᱟ ᱛᱟᱱᱛᱨᱤᱠ ᱠᱟᱱᱟᱭ, ᱱᱚᱣᱟ ᱦᱚᱸ ᱯᱨᱚᱢᱟᱱ ᱱᱟ᱾ ᱟᱨ ᱫᱤᱥᱚᱢ ᱦᱚᱲ ᱛᱟᱞᱟᱨᱮ ᱱᱚᱣᱟ ᱜᱮ ᱯᱨᱚᱢᱟᱱ ᱱᱟ ᱡᱮ ᱥᱟᱭᱮᱱᱥ ᱴᱷᱮᱱ ᱫᱚ ᱮᱠᱷᱚᱱᱳ ᱟᱸᱫᱷᱟ ᱯᱟᱹᱛᱭᱟᱹᱣ ᱥᱮ ᱛᱟᱱᱛᱨᱤᱠ ᱠᱚᱫᱚ ᱠᱚ ᱦᱟᱹᱲ ᱜᱮᱭᱟ ᱥᱮ ᱱᱤᱛ ᱫᱷᱟᱹᱵᱤᱡ ᱛᱮᱦᱚᱸ ᱠᱚ ᱦᱟᱨᱟᱜ ᱠᱟᱱᱟ ᱟᱨ ᱦᱟᱨᱟᱜ ᱜᱮᱭᱟ ᱠᱚ᱾ ᱟᱨ ᱱᱚᱣᱟ ᱜᱮ ᱯᱨᱚᱢᱟᱱ ᱱᱟ ᱡᱮ ᱵᱤᱜᱽᱜᱟᱱ ᱜᱮᱭ ᱞᱟᱦᱟ ᱜᱮᱭᱟᱭ, ᱟᱸᱫᱷᱟ ᱯᱟᱹᱛᱭᱟᱹᱣ ᱫᱚ ᱵᱟᱝ, ᱛᱟᱱᱛᱨᱤᱠ ᱵᱟᱵᱟ ᱫᱚ ᱵᱟᱝ, ᱜᱩᱱᱤᱱ ᱦᱚᱸ ᱵᱟᱝ, ᱚᱡᱷᱟ ᱦᱚᱸ ᱵᱟᱝ᱾ ᱵᱤᱜᱽᱜᱟᱱ ᱛᱮᱜᱮ ᱰᱟᱦᱟᱨᱮ ᱩᱫᱩᱜ ᱟᱢᱟᱭ, ᱵᱤᱜᱽᱜᱟᱱ ᱛᱮᱜᱮᱢ ᱵᱟᱧᱪᱟᱜᱼᱟ, ᱵᱤᱜᱽᱜᱟᱱ ᱛᱮᱜᱮ ᱟᱜᱟᱢ ᱫᱤᱱᱮᱢ ᱞᱟᱦᱟᱜᱼᱟ᱾ ᱮᱠᱟᱞ, ᱮᱠᱟᱞ᱾ ᱟᱪᱪᱷᱟ, ᱨᱚᱵᱤᱱ ᱦᱮᱢᱵᱨᱚᱢ ᱜᱚᱢᱠᱮ, ᱨᱚᱵᱤᱱ ᱦᱮᱢᱵᱨᱚᱢ ᱜᱚᱢᱠᱮ, ᱛᱟᱦᱚᱞᱮ ᱠᱤ ᱱᱚᱝᱠᱟᱱ ᱚᱡᱷᱟ ᱠᱚᱣᱟᱜ ᱵᱷᱚᱱᱰᱚᱵᱟᱡᱤ ᱪᱟᱵᱟᱭ ᱞᱟᱹᱜᱤᱫ ᱟᱢ ᱞᱮᱠᱟᱱ ᱦᱚᱲ ᱠᱚ ᱞᱟᱦᱟ ᱦᱤᱡᱩᱜ ᱢᱟ, ᱟᱢ ᱞᱮᱠᱟ ᱠᱚᱲᱟᱢ ᱠᱚ ᱚᱰᱟᱣ ᱢᱟ, ᱪᱮᱫ ᱵᱮᱱ ᱢᱮᱱᱟ? ᱵᱟᱵᱮᱱ ᱵᱚᱛᱚᱨ ᱞᱮᱱᱟ? ᱪᱮᱫ ᱵᱮᱱ ᱢᱮᱛᱟ ᱠᱚᱣᱟ ᱦᱟᱯᱮᱱ ᱫᱤᱱ ᱨᱮᱱ ᱟᱹᱜᱩᱣᱟᱹᱱ ᱠᱚ? ᱮᱠᱟᱞ, ᱮᱠᱟᱞ᱾ ᱤᱧ ᱱᱟᱥᱮ ᱜᱮ ᱥᱟᱹᱨᱤ ᱠᱟᱛᱷᱟ ᱠᱟᱱᱟ, ᱤᱧ ᱱᱟᱥᱮ ᱜᱮ, ᱤᱧ ᱵᱷᱟᱹᱞᱤ ᱵᱟᱲᱟᱭ ᱠᱟᱱ ᱛᱟᱦᱮᱱᱤᱧ᱾ ᱤᱧ ᱱᱚᱣᱟ ᱦᱚᱸᱧ ᱵᱟᱲᱟᱭ ᱠᱟᱱ ᱛᱟᱦᱮᱸᱫ, ᱯᱟᱪᱷᱮ ᱟᱡ ᱴᱷᱮᱱ ᱠᱮᱢᱤᱠᱮᱞ ᱢᱮᱱᱟᱜ ᱠᱟᱜ ᱩᱱᱠᱩᱣᱟᱜ ᱛᱤᱨᱮ ᱤᱭᱟᱹ ᱠᱟᱜ, ᱯᱟᱪᱷᱮ ᱡᱟᱦᱟᱸ ᱞᱮᱠᱟ ᱤᱨᱪᱤ ᱛᱟᱱᱟ ᱜᱮᱭᱟᱭ᱾ ᱛᱚ ᱚᱱᱟ ᱨᱤᱠᱥ ᱦᱟᱛᱟᱣ ᱠᱟᱛᱮ ᱤᱧ ᱟᱹᱰᱤ ᱢᱟᱨᱟᱝ ᱛᱤᱧ ᱨᱤᱠᱥ ᱦᱟᱛᱟᱣ ᱨᱮᱱᱟᱜ ᱜᱮ ᱛᱟᱦᱮᱸ ᱞᱮᱱ ᱛᱤᱧᱟᱹ᱾ ᱤᱧ ᱞᱟᱦᱟ ᱨᱮᱜᱤᱧ ᱴᱷᱤᱠᱟᱹ ᱟᱠᱟᱫ ᱛᱟᱦᱮᱸᱫ ᱡᱮ ᱡᱟᱦᱟᱸ ᱞᱮᱠᱟ ᱠᱟᱛᱮ ᱜᱮ ᱱᱩᱭ ᱮᱠᱥᱯᱳᱡᱽ ᱦᱩᱭᱩᱜᱼᱟ, ᱪᱟᱦᱮ ᱨᱤᱠᱥ ᱦᱟᱛᱟᱣ ᱦᱩᱭᱩᱜ᱾ ᱚᱱᱟᱛᱮ ᱩᱱᱤ ᱟᱹᱰᱤ ᱥᱩᱨ ᱨᱮ ᱥᱩᱯᱩᱨ ᱨᱮ ᱪᱟᱞᱟᱣ ᱠᱟᱱ ᱛᱟᱦᱮᱱᱟ, ᱚᱱᱟ ᱠᱚᱲᱟᱢᱤᱧ ᱚᱴᱟᱜ ᱟᱫᱮ ᱛᱟᱦᱮᱱᱟ, ᱡᱟᱦᱟᱸ ᱡᱟᱦᱟᱸ ᱠᱟᱛᱷᱟ ᱠᱚ ᱟᱡ ᱞᱟᱹᱭ ᱞᱮᱭᱟ, ᱵᱟᱱᱢᱟᱨᱟᱣ ᱞᱟᱹᱭ ᱞᱮᱭᱟᱭ, ᱤᱧ ᱠᱟᱹᱵᱩᱧ ᱞᱟᱹᱭ ᱞᱮᱭᱟ, ᱤᱧ ᱟᱨᱦᱚᱸ ᱟᱹᱰᱤ ᱵᱟᱹᱲᱤᱡ ᱵᱟᱹᱲᱤᱡ ᱠᱟᱛᱷᱟ ᱠᱚᱭ ᱞᱟᱹᱭ ᱞᱮᱭᱟ, ᱚᱴᱟᱝ ᱤᱧ ᱞᱟᱹᱭ ᱞᱮᱭᱟ, ᱜᱚᱡ ᱫᱷᱟᱹᱨᱤᱡ ᱮ ᱟᱡ ᱠᱟᱛᱷᱟᱭ ᱞᱟᱹᱭ ᱞᱮᱭᱟ ᱡᱮ ᱚᱱᱠᱟ ᱢᱤᱫ ᱫᱤᱱ ᱦᱩᱭ ᱞᱮᱱᱟ ᱡᱮ ᱟᱡ ᱢᱤᱫ ᱦᱚᱲᱮ ᱯᱷᱳᱱ ᱠᱟᱛᱮ ᱞᱟᱹᱭ ᱟᱭ ᱠᱟᱱᱟ ᱡᱮ ᱟᱢ ᱫᱚ, ᱟᱨ ᱩᱱᱤ ᱵᱟᱭ ᱵᱟᱲᱟᱭᱟ ᱡᱮ ᱤᱧ ᱟᱭᱟᱜ ᱠᱚᱞ ᱠᱟᱱᱮᱠᱴ ᱨᱤᱧ ᱛᱟᱦᱮᱸ ᱞᱮᱱᱟ, ᱠᱚᱱᱯᱷᱟᱨᱮᱱᱥ ᱨᱤᱧ ᱛᱟᱦᱮᱸ ᱞᱮᱱᱟ, ᱚᱱᱟ ᱟᱡ ᱵᱟᱭ ᱵᱟᱲᱟᱭ ᱠᱟᱱ ᱛᱟᱦᱮᱱᱟ᱾ ᱢᱤᱫ ᱦᱚᱲᱮ ᱞᱟᱹᱭ ᱟᱭ ᱠᱟᱱᱟ, "ᱟᱢ ᱪᱮᱫ ᱮᱢ ᱧᱮᱞᱮᱫ? ᱪᱟᱞᱟᱜ ᱤᱧ, ᱚᱸᱰᱮᱧ ᱪᱟᱞᱟᱜᱼᱟ, ᱨᱚᱵᱤᱱ ᱦᱮᱢᱵᱨᱚᱢ ᱜᱚᱡ ᱠᱟᱛᱮᱧ ᱦᱤᱡᱩᱜᱼᱟ᱾" ᱛᱚ ᱱᱚᱝᱠᱟᱱᱟᱜ ᱠᱟᱛᱷᱟᱭ ᱞᱟᱹᱭ ᱠᱮᱫᱟ᱾ ᱡᱟᱜᱮ ᱫᱟᱫᱟ ᱠᱟᱱᱟ, ᱟᱵᱚ ᱥᱟᱶᱛᱮ ᱦᱮᱡ ᱠᱟᱱᱟᱭ, ᱩᱱᱤ ᱥᱟᱶᱛᱮ ᱜᱟᱞᱟᱛ ᱟᱵᱚ ᱵᱟᱵᱚ ᱵᱮᱵᱚᱦᱟᱨᱟ, ᱵᱟᱝ ᱫᱚ ᱩᱱᱤ ᱵᱚ ᱫᱷᱚᱢᱠᱟᱭᱟ, ᱵᱟᱝ ᱫᱚ ᱪᱚᱢᱠᱟᱭᱟ ᱵᱚ, ᱵᱟᱝ ᱫᱚᱵᱚ ᱵᱚᱛᱚᱨ ᱦᱚᱪᱚᱭᱟ᱾ ᱱᱚᱣᱟ ᱵᱤᱜᱽᱜᱟᱱ ᱢᱟᱱᱚᱥᱤᱠᱚᱛᱟ ᱡᱟᱦᱟᱸ ᱟᱞᱮ ᱦᱚᱲ ᱠᱟᱱᱟ ᱨᱮᱥᱱᱟᱞ, ᱟᱞᱮ ᱱᱚᱣᱟ ᱞᱚᱠᱠᱷᱚ ᱩᱫᱽᱫᱮᱥᱥᱚ ᱵᱟᱝ ᱠᱟᱱᱟ᱾ ᱡᱟᱦᱟᱸᱭ ᱵᱮᱠᱛᱤ ᱪᱮᱛᱟᱱ ᱨᱮ ᱵᱤᱥᱮᱥ ᱞᱟᱹᱭ ᱫᱚ ᱫᱷᱚᱨᱚᱢ ᱠᱚᱨᱚᱢ ᱞᱟᱹᱭ ᱞᱟᱠᱪᱟᱨ ᱱᱮᱢᱟᱪᱟᱨ ᱥᱟᱶᱛᱟ ᱥᱮ ᱡᱟᱦᱟᱸ ᱵᱚᱸᱜᱟ ᱵᱩᱨᱩ, ᱟᱞᱮ ᱚᱱᱟ ᱨᱮᱱ ᱫᱩᱥᱢᱚᱱ ᱵᱟᱝ ᱠᱟᱱᱟᱞᱮ᱾ ᱠᱷᱟᱹᱞᱤ ᱟᱞᱮ ᱱᱚᱣᱟ ᱞᱮ ᱠᱷᱚᱡᱚᱜ ᱠᱟᱱᱟ ᱡᱮ ᱟᱞᱮ ᱥᱚᱝᱵᱤᱫᱷᱟᱱ ᱞᱮᱠᱟᱛᱮ ᱡᱟᱦᱟᱸ ᱟᱞᱮ ᱥᱟᱬᱮᱥ ᱨᱮᱱᱟᱜ ᱡᱟᱦᱟᱸ ᱟᱹᱭᱫᱟᱹᱨ, ᱢᱟᱱᱮ ᱥᱟᱬᱮᱥ ᱨᱮᱱᱟᱜ ᱡᱟᱦᱟᱸ ᱫᱤᱥ ᱦᱩᱫᱤᱥ ᱠᱟᱱᱟ, ᱱᱚᱣᱟ ᱟᱛᱮ ᱪᱤᱠᱟᱹᱛᱮ ᱦᱚᱲ ᱵᱚ ᱪᱮᱸᱜᱷᱟ ᱪᱮᱴᱟ ᱠᱚᱣᱟ, ᱮᱲᱮᱭᱟᱜ ᱥᱟᱹᱨᱤᱭᱟᱜ ᱠᱷᱟᱹᱞᱤᱭᱟᱜ ᱪᱤᱠᱟᱹ ᱵᱚ ᱛᱩᱞᱟᱹ ᱡᱚᱠᱷᱟᱭᱟ, ᱥᱟᱹᱨᱤᱭᱟᱜ ᱵᱚ ᱞᱟᱦᱟᱭᱟ᱾ ᱟᱨ ᱱᱚᱣᱟ ᱜᱮ ᱟᱞᱮᱭᱟᱜ ᱠᱟᱹᱢᱤ ᱛᱟᱦᱮᱸ ᱞᱮᱱᱟ᱾ ᱚᱱᱟᱛᱮ ᱤᱧ ᱵᱚᱛᱚᱨ ᱱᱟᱥᱮ ᱦᱚᱸ ᱵᱟᱹᱧ ᱵᱩᱡᱷᱟᱹᱣ ᱟᱠᱟᱫ ᱛᱟᱦᱮᱱᱟ᱾ ᱥᱟᱶᱛᱮ ᱟᱵᱚ ᱡᱟᱦᱟᱸ ᱛᱤᱱᱟᱹᱜ ᱯᱟᱹᱴᱷᱩᱣᱟᱹ ᱡᱩᱣᱟᱹᱱ ᱠᱚᱲᱟ ᱠᱩᱲᱤ ᱠᱚ ᱢᱮᱱᱟᱜ, ᱱᱩᱠᱩ ᱴᱷᱮᱱ ᱟᱨᱫᱟᱥᱚᱜ ᱤᱧ, ᱟᱯᱮ ᱡᱩᱣᱟᱹᱱ ᱯᱟᱹᱴᱷᱩᱣᱟᱹ ᱠᱚᱲᱟ ᱠᱩᱲᱤ ᱜᱮ ᱱᱚᱣᱟ ᱥᱟᱶᱛᱟ ᱨᱮ ᱢᱤᱫ ᱞᱟᱲᱟᱣᱟᱱ ᱯᱮ ᱟᱹᱜᱩ ᱫᱟᱲᱮᱭᱟᱜᱼᱟ, ᱦᱩᱞᱥᱟᱹᱭ ᱯᱮ ᱟᱹᱜᱩ ᱫᱟᱲᱮᱭᱟᱜᱼᱟ, ᱵᱚᱫᱚᱞ ᱯᱮ ᱟᱹᱜᱩ ᱫᱟᱲᱮᱭᱟᱜᱼᱟ᱾ ᱦᱟᱯᱮᱱ ᱫᱤᱱ ᱨᱮᱱ ᱴᱷᱤᱠ ᱢᱤᱫ ᱰᱤᱜᱽ ᱰᱤᱜᱽ ᱢᱟᱨᱥᱟᱞ ᱥᱟᱬᱮᱥ ᱫᱤᱥ ᱦᱩᱫᱤᱥ ᱛᱮ ᱞᱟᱦᱟ ᱟᱠᱟᱱ ᱢᱤᱫ ᱥᱟᱶᱛᱟ ᱨᱮᱱᱟᱜ ᱢᱤᱫ ᱰᱤᱜᱽ ᱰᱤᱜᱽ ᱢᱟᱨᱥᱟᱞ ᱥᱟᱶᱛᱟ ᱵᱚ ᱵᱮᱱᱟᱣ ᱫᱟᱲᱮᱭᱟᱜᱼᱟ᱾ ᱚᱱᱟᱛᱮ ᱩᱱᱠᱩ ᱴᱷᱮᱱ ᱤᱧᱟᱹᱜ ᱟᱨᱫᱟᱥ ᱱᱮᱦᱚᱨ ᱛᱟᱦᱮᱱ ᱠᱟᱱᱟ᱾ ᱴᱷᱤᱠ᱾ ᱨᱚᱵᱤᱱ ᱦᱮᱢᱵᱨᱚᱢ ᱜᱚᱢᱠᱮ, ᱟᱭᱢᱟ ᱥᱟᱨᱦᱟᱣ ᱵᱤᱜᱽᱜᱟᱱ ᱡᱩᱠᱛᱤ ᱢᱚᱧᱪᱚ ᱯᱟᱦᱴᱟ ᱥᱮᱱ ᱠᱷᱚᱱ ᱟᱵᱮᱱᱟᱜ ᱡᱟᱦᱟᱸ ᱛᱤᱱᱟᱹᱜ ᱠᱟᱹᱢᱤ ᱦᱚᱨᱟ, ᱟᱵᱮᱱᱟᱜ ᱡᱤᱣᱤ ᱟᱞᱟᱭ ᱞᱮᱠᱟᱱᱟᱜ ᱠᱟᱛᱷᱟ ᱠᱟᱱᱟ ᱱᱚᱰᱮ ᱫᱚ᱾ ᱟᱨ ᱱᱚᱣᱟ ᱠᱟᱹᱢᱤ ᱦᱚᱨᱟ ᱵᱮᱱ ᱟᱹᱣᱲᱟᱹᱣ ᱞᱮᱜᱼᱟ, ᱢᱮᱱᱠᱷᱟᱱ ᱱᱚᱰᱮ ᱧᱮᱞ ᱮᱱᱟ ᱡᱟᱦᱟᱸ ᱵᱚᱸᱜᱟ ᱫᱟᱲᱮ, ᱱᱚᱰᱮ ᱢᱟ ᱪᱮᱫ ᱦᱚᱸ ᱵᱟᱝ ᱧᱮᱞ ᱧᱟᱢ ᱞᱮᱱᱟ᱾ ᱥᱟᱶᱛᱮ ᱟᱡ ᱤᱠᱟᱹᱭ ᱠᱷᱚᱡᱽ ᱮᱱᱟ, ᱢᱟᱱᱮ ᱤᱠᱟᱹ ᱢᱟ ᱵᱟᱭ ᱠᱷᱚᱡᱽ ᱞᱮᱱᱟ, ᱟᱡ ᱮ ᱢᱮᱱᱮᱜᱼᱟ, "ᱤᱠᱟᱹ ᱦᱚᱸ ᱵᱟᱹᱧ ᱠᱷᱚᱡᱚᱜᱼᱟ, ᱫᱚᱨᱠᱟᱨ ᱦᱩᱭᱩᱜᱼᱟ ᱡᱮᱞ ᱵᱷᱮᱡᱟᱧ ᱯᱮ᱾" ᱵᱟᱝ ᱫᱚ ᱱᱚᱰᱮ ᱱᱩᱭ ᱯᱟᱜᱚᱞ ᱵᱚᱱ ᱢᱮᱱ ᱫᱟᱲᱮᱭᱟᱜᱼᱟ, ᱵᱟᱝ ᱫᱚ ᱪᱮᱫ ᱵᱚᱱ ᱢᱮᱱ ᱫᱟᱲᱮᱭᱟᱜᱼᱟ, ᱱᱚᱣᱟ ᱫᱚ ᱫᱤᱥᱚᱢ ᱦᱚᱲ ᱠᱚ ᱵᱤᱪᱟᱹᱨᱟ᱾ ᱟᱨ ᱫᱤᱛᱤᱭᱚ ᱠᱟᱛᱷᱟ ᱱᱚᱣᱟ ᱠᱟᱱᱟ, ᱱᱚᱣᱟ ᱫᱚ ᱟᱹᱰᱤ ᱢᱟᱨᱟᱝ ᱟᱵᱚᱣᱟᱜ ᱥᱟᱶᱛᱟ ᱨᱮᱱᱟᱜ ᱡᱤᱛᱠᱟᱹᱨ ᱠᱟᱱᱟ᱾ ᱱᱚᱝᱠᱟ ᱚᱡᱷᱟ, ᱱᱚᱝᱠᱟ ᱛᱟᱱᱛᱨᱤᱠ, ᱱᱚᱝᱠᱟ ᱥᱚᱠᱷᱟᱣᱟᱜ ᱦᱟᱛ ᱨᱮ, ᱱᱩᱠᱩ ᱠᱚᱣᱟᱜ ᱜᱚᱵᱚᱞ ᱨᱮ ᱟᱞᱚᱵᱚᱱ ᱪᱟᱞᱟᱜ ᱢᱟ᱾ ᱟᱵᱚᱣᱟᱜ ᱨᱩᱣᱟᱹ ᱟᱡᱟᱨ, ᱨᱳᱜᱽ ᱦᱟᱹᱥᱩ ᱡᱟᱦᱟᱸ ᱛᱤᱱᱟᱹᱜ ᱦᱩᱭᱩᱜ ᱛᱟᱵᱚᱱᱟ, ᱟᱵᱚ ᱢᱟᱨᱟᱝ ᱢᱟᱨᱟᱝ ᱦᱚᱥᱯᱤᱴᱟᱞ ᱢᱮᱱᱟᱜ ᱜᱮᱭᱟ, ᱟᱵᱚ ᱚᱸᱰᱮ ᱵᱚᱱ ᱧᱤᱨ ᱪᱟᱞᱟᱜ ᱢᱟ, ᱟᱵᱚᱣᱟᱜ ᱡᱤᱣᱤ ᱵᱚᱱ ᱵᱟᱧᱪᱟᱣ ᱠᱷᱟᱱ᱾ ᱟᱨ ᱫᱤᱛᱤᱭᱚ ᱠᱟᱛᱷᱟ ᱱᱚᱣᱟ ᱜᱤᱧ ᱞᱟᱹᱭᱟ, ᱨᱚᱵᱤᱱ ᱦᱮᱢᱵᱨᱚᱢ ᱜᱚᱢᱠᱮ, ᱡᱩᱫᱤ ᱟᱯᱮ ᱡᱟᱦᱟᱸᱭ ᱚᱱᱠᱟᱱ ᱚᱡᱷᱟ ᱢᱮᱱᱟᱜ ᱯᱮᱭᱟ, ᱚᱱᱠᱟᱱ ᱛᱟᱱᱛᱨᱤᱠ ᱢᱮᱱᱟᱜ ᱯᱮᱭᱟ, ᱚᱱᱟ ᱠᱚᱨᱮ ᱵᱟᱝ ᱦᱩᱠᱟᱹ ᱵᱟᱲᱟ ᱠᱟᱛᱮ 50 ᱞᱟᱠᱷ ᱴᱟᱠᱟ ᱨᱮᱱᱟᱜ ᱤᱱᱟᱢᱮ ᱫᱚᱦᱚ ᱟᱠᱟᱫᱼᱟ ᱱᱚᱣᱟ ᱮᱯᱞᱤᱠᱮᱥᱚᱱ ᱠᱮ ᱥᱟᱛᱷ᱾ ᱡᱮᱢᱚᱱ ᱱᱚᱜᱼᱚ ᱱᱚᱝᱠᱟ ᱟᱡ ᱮ ᱢᱮᱱᱮᱫᱼᱟ, ᱡᱟᱦᱟᱸ ᱞᱮᱠᱟ ᱨᱚᱵᱤᱱ, ᱢᱚᱫᱚᱱ ᱦᱮᱢᱵᱨᱚᱢᱮ ᱡᱚᱢᱟ ᱞᱮᱫᱼᱟ, ᱱᱚᱝᱠᱟ ᱡᱚᱢᱟᱭ ᱯᱮ ᱟᱨ 50 ᱞᱟᱠᱷ ᱴᱟᱠᱟ ᱨᱮᱱᱟᱜ ᱤᱱᱟᱢ ᱦᱟᱛᱟᱣ ᱯᱮ᱾ ᱟᱨ ᱵᱟᱠᱷᱟᱱ ᱯᱷᱟᱞᱛᱩ ᱵᱷᱚᱱᱰᱟᱢᱤᱜᱤᱨᱤ ᱟᱞᱚᱯᱮ ᱠᱟᱹᱢᱤᱭᱟ᱾ ᱫᱤᱥᱚᱢ ᱦᱚᱲ ᱟᱵᱚᱣᱟᱜ ᱥᱟᱶᱛᱟ ᱛᱟᱭᱱᱚᱢ ᱥᱮᱫ ᱟᱞᱚᱯᱮ ᱯᱟᱹᱥ ᱛᱟᱵᱚᱱᱟ᱾ ᱮᱠᱟᱞ, ᱮᱠᱟᱞ, ᱮᱠᱟᱞ᱾ ᱟᱹᱰᱤ, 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 ᱟᱹᱰᱤ ᱥᱟᱨᱦᱟᱣ᱾ ᱟᱞᱮ ᱡᱟᱦᱟᱸ ᱛᱤᱱᱟᱹᱜ ᱨᱮᱥᱱᱟᱞ ᱢᱮᱱᱟᱜ ᱞᱮᱭᱟ, ᱱᱩᱠᱩ ᱨᱮᱥᱱᱟᱞ ᱠᱚ ᱡᱚᱛᱚ ᱟᱞᱮ ᱯᱟᱦᱴᱟ ᱥᱮᱫ ᱠᱷᱚᱱᱟᱜ ᱞᱟᱹᱭ ᱫᱚ ᱟᱞᱮ ᱡᱩᱠᱛᱤᱵᱟᱫᱤ, ᱞᱟᱹᱭ ᱫᱚ ᱛᱟᱢᱟᱢ ᱟᱵᱚ ᱫᱤᱥᱚᱢ ᱨᱮᱱ ᱡᱟᱦᱟᱸᱭ ᱥᱟᱸᱜᱮ ᱯᱟᱹᱴᱷᱩᱣᱟᱹ ᱡᱩᱣᱟᱹᱱ ᱠᱚᱲᱟ ᱠᱩᱲᱤ ᱠᱚ ᱯᱟᱦᱴᱟ ᱥᱮᱫ ᱠᱷᱚᱱ ᱡᱟᱦᱟᱸᱭ ᱦᱟᱯᱮᱱ ᱫᱤᱱ ᱨᱮᱱ ᱥᱟᱬᱮᱥᱟᱜ ᱠᱚ ᱦᱩᱫᱤᱥᱮᱜᱼᱟ ᱥᱮ ᱦᱩᱫᱤᱥ ᱰᱟᱦᱟᱨ ᱛᱮᱠᱚ ᱛᱟᱲᱟᱢ ᱟᱠᱟᱫ, ᱡᱚᱛᱚ ᱦᱚᱲ ᱯᱟᱦᱴᱟ ᱥᱮᱫ ᱠᱷᱚᱱᱟᱜ ᱱᱚᱝᱠᱟᱱ ᱢᱤᱫ ᱥᱟᱶᱛᱟ ᱮᱵᱷᱮᱱ ᱠᱟᱹᱢᱤᱭᱟᱹ, ᱥᱟᱶᱛᱟ ᱮᱵᱷᱮᱱ ᱦᱩᱞᱜᱟᱹᱨᱤᱭᱟᱹ, ᱥᱟᱶᱛᱟ ᱮᱵᱷᱮᱱ ᱥᱩᱥᱟᱹᱨᱤᱭᱟᱹ, ᱥᱟᱶᱛᱟ ᱮᱵᱷᱮᱱ ᱥᱟᱬᱮᱥ ᱫᱤᱥ ᱦᱩᱫᱤᱥ ᱯᱟᱥᱱᱟᱣᱤᱭᱟᱹ ᱟᱨ ᱥᱟᱹᱨᱤᱭᱟᱜ ᱠᱷᱟᱹᱞᱤᱭᱟᱜ ᱛᱩᱞᱟᱹ ᱡᱚᱠᱷᱟᱭᱤᱭᱟᱹ ᱱᱩᱭ ᱟᱞᱮ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱥᱟᱶᱛᱮ ᱩᱞᱜᱩᱞᱟᱱ ᱦᱩᱞᱥᱟᱹᱭ ᱡᱚᱦᱟᱨ ᱞᱮ ᱵᱟᱲᱟᱭ ᱦᱚᱪᱚᱭᱮ ᱠᱟᱱᱟ᱾ ᱞᱟᱹᱭ ᱫᱚ ᱟᱞᱮ ᱯᱟᱦᱴᱟ ᱥᱮᱫ ᱠᱷᱚᱱ ᱟᱹᱰᱤ ᱢᱟᱨᱟᱝ ᱵᱤᱜᱽ ᱥᱮᱞᱩᱴ ᱞᱮ ᱵᱟᱲᱟᱭ ᱦᱚᱪᱚᱭᱮ ᱠᱟᱱᱟ᱾ ᱴᱷᱤᱠ, ᱛᱚ ᱠᱟᱱᱛᱚ ᱦᱮᱢᱵᱨᱚᱢ ᱜᱚᱢᱠᱮ, ᱠᱮᱢᱮᱨᱟ ᱯᱟᱨᱥᱮᱱ, ᱢᱟ ᱚᱸᱰᱮᱱᱟᱜ ᱨᱤᱯᱳᱨᱴ ᱟᱵᱮᱱ ᱚᱸᱰᱮ ᱠᱮᱪᱮᱫ ᱥᱮᱫ ᱤᱫᱤ ᱵᱮᱱ ᱟᱨ ᱵᱟᱹᱠᱤ ᱫᱤᱥᱚᱢ ᱦᱚᱲ ᱚᱸᱰᱮ ᱤᱠᱟᱹ ᱵᱚᱱ ᱦᱟᱛᱟᱣᱟ᱾ ᱱᱚᱣᱟ ᱧᱤᱫᱟᱹᱭᱮᱱᱟ, ᱡᱟᱦᱟᱸ ᱛᱤᱱᱟᱹᱜ ᱜᱮ, ᱢᱮᱱᱠᱷᱟᱱ ᱠᱟᱱᱛᱚ ᱦᱮᱢᱵᱨᱚᱢ ᱜᱚᱢᱠᱮ, ᱢᱟ ᱟᱵᱮᱱᱟᱜ ᱢᱩᱪᱟᱹᱫ ᱠᱟᱛᱷᱟ ᱪᱮᱫ? ᱟᱪᱪᱷᱟ, ᱵᱷᱤᱰᱤᱭᱳ ᱠᱞᱤᱭᱟᱨ ᱧᱮᱞᱚᱜ ᱠᱟᱱᱟ? ᱦᱮᱸ, ᱠᱞᱤᱭᱟᱨ ᱧᱮᱞᱚᱜ ᱠᱟᱱᱟ᱾ ᱦᱚᱸ, ᱳᱠᱮ, ᱧᱮᱞᱚᱜ ᱠᱟᱱᱟ᱾ ᱛᱚ ᱫᱤᱥᱚᱢ ᱦᱚᱲ ᱠᱚ ᱢᱟ ᱡᱚᱦᱟᱨ ᱜᱮ᱾ ᱟᱨ ᱡᱟᱦᱟᱸ ᱛᱤᱱ ᱜᱷᱟᱹᱲᱤᱡ ᱟᱵᱚ ᱞᱟᱭᱤᱵᱷ ᱵᱚᱱ ᱧᱮᱞ ᱠᱮᱜᱼᱟ, ᱮᱛᱚᱦᱚᱵ ᱠᱷᱚᱱ ᱱᱚᱜᱼᱚᱭ ᱢᱩᱪᱟᱹᱫ ᱫᱷᱟᱹᱵᱤᱡ, ᱛᱚ ᱟᱹᱰᱤ ᱜᱷᱟᱹᱲᱤᱡ ᱜᱮ ᱠᱮᱢᱮᱨᱟ ᱪᱟᱞᱟᱣ ᱦᱩᱭᱱᱟ, ᱞᱟᱸᱜᱟ ᱦᱚᱸ ᱵᱩᱡᱩᱜ ᱠᱟᱱ ᱜᱮᱭᱟ᱾ ᱛᱚ ᱛᱮᱦᱮᱧ ᱡᱟᱦᱟᱸ ᱠᱟᱹᱢᱤ ᱦᱚᱨᱟ ᱞᱟᱹᱜᱤᱫ ᱛᱮ ᱱᱚᱰᱮ ᱱᱚᱣᱟ ᱢᱚᱫᱚᱱ ᱦᱮᱢᱵᱨᱚᱢ ᱥᱟᱶᱛᱮ ᱱᱚᱛᱮ ᱨᱚᱵᱤᱱ ᱦᱮᱢᱵᱨᱚᱢ ᱦᱮᱡ ᱞᱮᱱᱟ ᱠᱤᱱ, ᱥᱮ ᱱᱩᱭ ᱢᱚᱫᱚᱱ ᱦᱮᱢᱵᱨᱚᱢ ᱦᱚᱸ ᱦᱮᱡ ᱞᱮᱱᱟ ᱡᱮ ᱟᱭᱟᱜ ᱵᱚᱸᱜᱟ ᱫᱟᱲᱮ ᱩᱫᱩᱜᱟᱭ, ᱟᱨ ᱱᱩᱭ ᱨᱚᱵᱤᱱ ᱦᱮᱢᱵᱨᱚᱢ ᱦᱚᱸ ᱧᱮᱞᱟᱭ ᱵᱚᱸᱜᱟ ᱫᱟᱲᱮ᱾ ᱛᱚ ᱱᱚᱣᱟ ᱨᱮᱭᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱟᱦᱟᱸ ᱛᱤᱱᱟᱹᱜ ᱟᱵᱚ ᱞᱟᱭᱤᱵᱷ ᱵᱚᱱ ᱧᱮᱞ ᱠᱮᱜᱼᱟ, ᱱᱚᱣᱟ ᱠᱮᱢᱮᱨᱟ ᱫᱟᱱᱟᱝ ᱨᱮ ᱤᱧ ᱜᱤᱧ ᱛᱟᱦᱮᱸ ᱠᱟᱱᱟ, ᱠᱟᱱᱛᱚ ᱦᱮᱢᱵᱨᱚᱢ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ ᱱᱚᱰᱮ ᱜᱮ ᱱᱚᱣᱟ ᱞᱟᱭᱤᱵᱷ ᱞᱮ ᱢᱩᱪᱟᱹᱫᱮᱜᱼᱟ᱾ ᱟᱨ ᱮᱢᱱᱤᱛᱮ ᱟᱞᱮ ᱱᱚᱣᱟ ᱞᱟᱭᱤᱵᱷ ᱦᱟᱸᱜ ᱢᱚᱴᱟᱢᱩᱴᱤ ᱟᱹᱰᱤ ᱜᱷᱟᱹᱲᱤ ᱜᱟᱱ ᱜᱮ ᱦᱩᱭᱱᱟ᱾ ᱟᱨ ᱥᱟᱶᱛᱮ ᱟᱞᱮ ᱞᱮ ᱦᱮᱡ ᱠᱟᱱᱟ ᱟᱹᱰᱤ ᱥᱟᱺᱜᱤᱧ ᱫᱤᱥᱚᱢ ᱠᱷᱚᱱ, ᱱᱤᱛᱚᱜ 7ᱴᱟ ᱵᱟᱡᱟᱣ ᱮᱱᱟ, ᱱᱤᱛ ᱫᱷᱟᱹᱵᱤᱡ ᱦᱚᱸ ᱟᱞᱮ ᱱᱚᱣᱟ ᱥᱯᱚᱴ ᱨᱮᱜᱮ ᱢᱮᱱᱟᱜ ᱞᱮᱭᱟ᱾ ᱛᱚ ᱛᱤᱱᱟᱹᱜ ᱦᱟᱹᱵᱤᱡ ᱦᱟᱸᱜ ᱟᱞᱮ ᱫᱤᱥᱚᱢ ᱥᱮ ᱚᱲᱟᱜ ᱞᱮ ᱨᱩᱣᱟᱹᱲᱟ᱾ ᱟᱨ ᱱᱚᱰᱮ ᱜᱮ ᱮᱱᱠᱷᱟᱱ ᱢᱟ ᱥᱟᱱᱟᱢ ᱫᱤᱥᱚᱢ ᱦᱚᱲ ᱠᱚ, ᱱᱚᱰᱮ ᱠᱷᱚᱱ ᱱᱚᱣᱟ ᱡᱟᱦᱟᱸ ᱥᱯᱚᱴ ᱨᱮᱱᱟᱜ ᱩᱱ ᱜᱷᱟᱹᱲᱤᱡ ᱞᱟᱭᱤᱵᱷ ᱵᱚᱱ ᱧᱮᱞᱮᱫ ᱛᱟᱦᱮᱱᱟ, ᱱᱚᱰᱮ ᱜᱮ ᱱᱚᱣᱟ ᱫᱚ ᱢᱩᱪᱟᱹᱫ ᱮᱱᱟ᱾ ᱟᱨ ᱡᱟᱦᱟᱸ ᱛᱤᱱ ᱜᱷᱟᱹᱲᱤᱡ ᱞᱟᱭᱤᱵᱷ ᱨᱮᱵᱚᱱ ᱧᱮᱞ ᱠᱮᱜᱼᱟ, ᱞᱟᱭᱤᱵᱷ ᱵᱚᱱ ᱧᱮᱞᱮᱫ ᱛᱟᱦᱮᱱᱟ, ᱚᱱᱟ ᱫᱟᱱᱟᱝ ᱨᱮ ᱤᱧ ᱜᱮᱧ ᱛᱟᱦᱮᱸ ᱠᱟᱱᱟ, ᱠᱟᱱᱛᱚ ᱦᱮᱢᱵᱨᱚᱢ᱾ ᱢᱟ ᱮᱱᱠᱷᱟᱱ ᱥᱟᱱᱟᱢ ᱫᱤᱥᱚᱢ ᱦᱚᱲ ᱠᱚ ᱡᱚᱦᱟᱨ᱾ ᱴᱷᱤᱠ ᱦᱮ, ᱟᱭᱢᱟ ᱥᱟᱨᱦᱟᱣ ᱟᱵᱚᱨᱮᱱ ᱥᱟᱶᱛᱟ ᱮᱵᱷᱮᱱ ᱠᱮᱢᱮᱨᱟ ᱯᱟᱨᱥᱚᱱ ᱠᱟᱱᱛᱚ ᱦᱮᱢᱵᱨᱚᱢ ᱜᱚᱢᱠᱮ᱾ ᱛᱚ ᱴᱷᱤᱠ ᱜᱮᱭᱟ, ᱢᱟ ᱛᱮᱦᱮᱧᱟᱜ ᱡᱟᱦᱟᱸ ᱠᱟᱹᱢᱤ ᱦᱚᱨᱟ ᱥᱟᱹᱛ ᱥᱟᱯᱲᱟᱣ ᱞᱮᱱ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱵᱚᱨᱫᱷᱚᱢᱟᱱ, ᱛᱷᱟᱱᱟ ᱦᱩᱭᱩᱜ ᱠᱟᱱᱟ ᱯᱷᱚᱨᱤᱫᱯᱩᱨ, ᱯᱳᱥᱴ ᱦᱩᱭᱩᱜ ᱠᱟᱱᱟ ᱫᱷᱚᱵᱚᱱᱤ, ᱟᱛᱳ ᱠᱟᱱᱴᱟᱵᱮᱲᱤᱭᱟ, ᱡᱟᱦᱟᱸ ᱫᱚ ᱦᱩᱭᱩᱜ ᱠᱟᱱᱟ ᱨᱚᱵᱤᱱ ᱦᱮᱢᱵᱨᱚᱢ ᱜᱚᱢᱠᱮ, ᱡᱟᱦᱟᱸ ᱫᱚᱭ ᱦᱩᱭᱩᱜ ᱠᱟᱱ ᱛᱟᱵᱚᱱᱟ member of Science and Rationalist Association of India ᱯᱟᱦᱴᱟ ᱥᱮᱱ ᱠᱷᱚᱱ, ᱨᱟᱭᱴᱟᱨ, ᱨᱮᱥᱱᱟᱞᱤᱥᱴ, ᱥᱳᱥᱟᱞ ᱮᱠᱴᱤᱵᱷᱤᱥᱴ᱾ ᱛᱚ ᱱᱩᱭ ᱜᱚᱢᱠᱮ ᱟᱹᱭᱩᱨ ᱥᱩᱛᱩᱜ ᱛᱮ ᱛᱮᱦᱮᱧᱟᱜ ᱡᱟᱦᱟᱸ ᱠᱟᱹᱢᱤ ᱦᱚᱨᱟ ᱟᱹᱰᱤ ᱢᱟᱨᱟᱝ, ᱡᱟᱦᱟᱸ ᱟᱵᱚᱣᱟᱜ ᱥᱚᱨᱚᱜᱽ ᱯᱩᱨᱤ, ᱢᱚᱧᱪᱚᱯᱩᱨᱤ, ᱯᱟᱛᱟᱞᱯᱩᱨᱤ, ᱡᱟᱦᱟᱸ ᱞᱮᱠᱟ ᱵᱷᱟᱵᱮ ᱜᱮ ᱵᱮᱱᱟᱣ ᱞᱮᱱ, ᱵᱚᱸᱜᱟ ᱫᱟᱲᱮ ᱛᱮ ᱨᱮᱦᱚᱸ ᱡᱟᱦᱟᱸ ᱞᱮᱠᱟ ᱛᱮᱜᱮ ᱟᱵᱚᱣᱟᱜ ᱵᱮᱱᱟᱣ ᱞᱮᱱ, ᱢᱮᱱᱠᱷᱟᱱ ᱛᱮᱦᱮᱧᱟᱜ ᱡᱟᱦᱟᱸ ᱵᱚᱸᱜᱟ ᱫᱟᱲᱮ ᱢᱚᱫᱚᱱ ᱦᱮᱢᱵᱨᱚᱢ ᱢᱤᱫᱴᱮᱡ ᱢᱟᱹᱱᱢᱤ ᱦᱩᱭ ᱠᱟᱛᱮ ᱡᱟᱦᱟᱸ ᱞᱮᱠᱟᱭ ᱢᱚᱱᱮ ᱞᱮᱜᱼᱟ, ᱩᱫᱩᱜ ᱥᱚᱫᱚᱨᱟᱹᱧ, ᱢᱮᱨᱚᱢᱤᱧ, ᱛᱤᱨᱭᱳ ᱛᱤᱧ ᱵᱚᱸᱜᱟᱭᱮᱭᱟ ᱥᱮ ᱥᱤᱢᱤᱧ ᱵᱚᱸᱜᱟᱭᱮᱭᱟ ᱥᱮ ᱨᱚᱵᱤᱱ ᱦᱮᱢᱵᱨᱚᱢᱤᱧ ᱜᱚᱡᱮᱭᱟ, ᱪᱮᱫ ᱦᱚᱸ ᱵᱟᱭ ᱫᱟᱲᱮᱭᱟᱫᱟ᱾ ᱯᱩᱨᱟᱹ ᱵᱮᱠᱟᱨ ᱱᱩᱭ ᱢᱚᱫᱚᱱ ᱦᱮᱢᱵᱨᱚᱢ ᱢᱤᱫᱴᱮᱱ ᱴᱷᱚᱠ ᱵᱟᱡᱽ ᱢᱮᱱᱛᱮ ᱱᱚᱰᱮ ᱯᱩᱨᱟᱹᱴᱟ ᱜᱮ ᱤᱱᱥᱟᱞᱴ ᱮᱱᱟ, ᱚᱯᱚᱢᱟᱱ ᱮᱱᱟᱭ, ᱮᱠᱥᱯᱳᱡᱽ ᱮᱱᱟᱭ᱾ ᱛᱚ ᱫᱤᱥᱚᱢ ᱦᱚᱲ ᱠᱚ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱚᱸᱜᱮ ᱨᱮᱵᱚᱱ ᱛᱟᱦᱮᱱ ᱢᱟ, ᱟᱨ ᱱᱚᱣᱟ ᱵᱷᱤᱰᱤᱭᱳ ᱫᱤᱥᱚᱢ ᱨᱮᱱᱟᱜ ᱦᱟᱨ ᱡᱟᱭᱜᱟ ᱨᱮ ᱟᱵᱚᱣᱟᱜ ᱱᱚᱣᱟ ᱵᱷᱤᱰᱤᱭᱳ ᱥᱮᱱᱚᱜ ᱫᱚᱨᱠᱟᱨ, ᱟᱨ ᱟᱵᱚᱣᱟᱜ ᱟᱸᱫᱷᱟ ᱯᱟᱹᱛᱭᱟᱹᱣ ᱥᱚᱢᱟᱡᱽ, ᱟᱵᱚᱣᱟᱜ ᱱᱚᱣᱟ ᱠᱩᱥᱚᱝᱥᱠᱟᱨ ᱥᱚᱢᱟᱡᱽ ᱟᱵᱚ ᱞᱟᱦᱟ ᱥᱮᱫ ᱵᱚᱱ ᱤᱫᱤ ᱢᱟ, ᱟᱵᱚ ᱡᱟᱦᱟᱸ ᱵᱤᱜᱽᱜᱟᱱ ᱢᱟᱱᱚᱥᱤᱠᱚᱛᱟ ᱟᱛᱮ ᱟᱵᱚᱣᱟᱜ ᱛᱟᱲᱟᱢ ᱰᱟᱦᱟᱨ ᱱᱟᱯᱟᱭ ᱥᱮᱱ ᱪᱟᱞᱟᱜ ᱢᱟ᱾ ᱡᱟᱦᱟᱸ ᱛᱤᱱᱟᱹᱜ ᱱᱚᱝᱠᱟ ᱟᱸᱫᱷᱟ ᱯᱟᱹᱛᱭᱟᱹᱣ ᱢᱮᱱᱟᱜᱼᱟ, ᱱᱚᱣᱟ ᱠᱚᱵᱚᱱ ᱥᱟᱦᱟᱭ ᱢᱟ, ᱢᱮᱱᱠᱷᱟᱱ ᱟᱵᱚᱣᱟᱜ ᱡᱟᱦᱟᱸ ᱟᱭᱰᱮᱱᱴᱤᱴᱤ ᱠᱟᱱᱟ, ᱱᱚᱣᱟ ᱟᱭᱰᱮᱱᱴᱤᱴᱤ ᱫᱚᱦᱚ ᱟᱛᱮ ᱟᱵᱚ ᱥᱟᱢᱟᱝ ᱥᱮᱫ ᱟᱵᱚᱣᱟᱜ ᱵᱤᱜᱽᱜᱟᱱᱤᱠ ᱰᱟᱦᱟᱨ ᱛᱮᱵᱚᱱ ᱟᱯᱱᱟᱨ ᱢᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱟᱭᱢᱟ ᱥᱟᱨᱦᱟᱣ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱛᱚᱸᱜᱮ ᱨᱮᱵᱚᱱ ᱛᱟᱦᱮᱸ ᱠᱟᱱ, ᱟᱨ ᱱᱚᱣᱟ ᱵᱷᱤᱰᱤᱭᱳ ᱟᱹᱰᱤ ᱡᱟᱹᱥᱛᱤ ᱠᱟᱛᱮ ᱵᱚᱱ ᱥᱮᱭᱟᱨ ᱢᱟ ᱟᱨ ᱵᱚᱱ ᱞᱟᱭᱤᱠ ᱢᱟ, ᱠᱚᱢᱮᱱᱴ ᱢᱟ, ᱟᱨ ᱱᱚᱣᱟ ᱪᱮᱱᱮᱞ ᱟᱹᱰᱤ ᱜᱟᱱ ᱵᱚᱱ ᱥᱟᱵᱥᱠᱨᱟᱭᱤᱵ ᱢᱟ᱾ ᱦᱳᱭ, ᱢᱟ ᱱᱤᱛ ᱫᱷᱟᱹᱵᱤᱡ ᱛᱮ ᱥᱟᱱᱟᱢ ᱫᱤᱥᱚᱢ ᱦᱚᱲ ᱠᱚ ᱱᱚᱣᱟ ᱜᱨᱟᱣᱩᱱᱰ ᱡᱤᱨᱳ ᱠᱷᱚᱱᱟᱜ, ᱱᱚᱣᱟ ᱛᱟᱞᱟ ᱵᱟᱹᱫᱽ ᱠᱷᱚᱱᱟᱜ, ᱱᱚᱣᱟ ᱵᱩᱱᱩᱢ ᱫᱷᱟᱨᱮ ᱠᱷᱚᱱᱟᱜ, ᱱᱚᱣᱟ ᱜᱟᱰᱟ ᱥᱩᱴᱤᱭᱟᱹ ᱫᱷᱟᱨᱮ ᱠᱷᱚᱱᱟᱜ, ᱱᱚᱣᱟ ᱡᱷᱩᱲ ᱜᱟᱡᱟᱲ ᱠᱷᱚᱱ ᱥᱟᱶᱛᱟ ᱮᱵᱷᱮᱱ ᱱᱚᱣᱟ ᱨᱤᱯᱳᱨᱴᱤᱝ ᱠᱮᱜᱼᱟ, ᱯᱩᱨᱟᱹ ᱚᱱᱞᱟᱭᱤᱱ ᱠᱮ ᱫᱣᱟᱨᱟ ᱞᱟᱭᱤᱵᱷ ᱮ ᱪᱟᱹᱞᱩ ᱠᱮᱜᱼᱟ, ᱧᱮᱞ ᱠᱮᱜᱼᱟ ᱯᱮ᱾ ᱢᱟ ᱮᱱᱠᱷᱟᱱ ᱥᱟᱱᱟᱢ ᱦᱚᱲ ᱠᱚ ᱢᱩᱪᱟᱹᱫ ᱨᱮ ᱟᱭᱢᱟ ᱡᱚᱦᱟᱨ ᱪᱟᱞ ᱟᱯᱮ ᱠᱟᱱᱟ ᱟᱨ ᱥᱟᱹᱜᱩᱱ ᱟᱛᱟᱝ ᱫᱟᱨᱟᱢ ᱦᱟᱯᱮᱱ ᱫᱤᱱ ᱞᱟᱹᱜᱤᱫ ᱛᱟᱦᱮᱸᱭᱮᱱᱟ᱾ ᱢᱟ ᱮᱱᱠᱷᱟᱱ ᱱᱚᱰᱮ ᱜᱮᱞᱮ ᱠᱮᱪᱮᱫᱮᱜᱼᱟ᱾ ᱢᱟ ᱡᱚᱦᱟᱨ᱾